ᱥᱟᱹᱜᱩᱱ ᱡᱚᱦᱟᱨ᱾ ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱛᱮᱦᱮᱧᱟᱜ ᱴᱚᱯᱤᱠ ᱫᱚ ᱦᱩᱭᱩᱜ ᱠᱟᱱᱟ ᱜᱟᱞᱚᱪ ᱨᱮᱱᱟᱜ ᱡᱟᱦᱟᱸ ᱥᱤᱸᱜᱟᱹᱲ ᱟᱠᱷᱲᱟ ᱵᱚᱱ ᱫᱚᱦᱚ ᱟᱠᱟᱫᱼᱟ, ᱱᱚᱣᱟ ᱨᱮᱱᱟᱜ ᱜᱟᱞᱢᱟᱨᱟᱣ ᱜᱟᱞᱚᱪ ᱨᱮᱱᱟᱜ ᱠᱟᱛᱷᱟ ᱫᱚ ᱦᱩᱭᱩᱜ ᱠᱟᱱᱟ ᱵᱤᱡᱽᱱᱮᱥ ᱤᱱ ᱞᱳᱠᱟᱞ ᱮᱨᱤᱭᱟ᱾ ᱢᱚᱛᱞᱚᱵ ᱡᱟᱦᱟᱸ ᱡᱟᱦᱟᱸ ᱡᱟᱭᱜᱟ ᱨᱮ ᱟᱵᱚ ᱢᱮᱱᱟᱜ ᱵᱚᱱᱟ, ᱚᱱᱟ ᱡᱟᱭᱜᱟ ᱨᱮ ᱛᱟᱦᱮᱸ ᱠᱟᱛᱮ ᱟᱵᱚ ᱪᱮᱫ ᱠᱚᱵᱚᱱ ᱠᱤᱨᱤᱧ ᱟᱹᱠᱷᱨᱤᱧ ᱪᱮ ᱯᱷᱮᱨ ᱵᱮᱯᱟᱨ ᱵᱚᱱ ᱫᱟᱲᱮᱭᱟᱜᱼᱟ᱾ ᱱᱚᱣᱟ ᱨᱮ ᱵᱟᱨ ᱥᱮᱠᱴᱚᱨ ᱨᱮᱵᱚᱱ ᱫᱟᱲᱮᱭᱟᱜᱼᱟ, ᱯᱨᱚᱰᱟᱠᱴ ᱢᱤᱫᱴᱤᱡ ᱢᱮᱱᱟᱜᱼᱟ ᱟᱨ ᱢᱤᱫᱴᱤᱡ ᱥᱟᱨᱵᱷᱤᱥ ᱢᱮᱱᱟᱜᱼᱟ᱾ ᱟᱨ ᱚᱠᱟ ᱞᱮᱠᱟ ᱱᱚᱣᱟ ᱠᱚᱵᱚᱱ ᱫᱟᱲᱮᱭᱟᱜᱼᱟ, ᱛᱤᱱᱟᱹᱜ ᱵᱚᱱ ᱫᱟᱲᱮᱭᱟᱜᱼᱟ, ᱱᱚᱣᱟ ᱠᱚ ᱤᱫᱤ ᱠᱟᱛᱮ ᱜᱮ ᱛᱮᱦᱮᱧᱟᱜ ᱱᱚᱣᱟ ᱴᱚᱯᱤᱠ ᱨᱮᱵᱚᱱ ᱜᱟᱞᱢᱟᱨᱟᱣᱟ᱾ ᱟᱯᱮ ᱠᱚᱣᱟᱜ ᱠᱩᱠᱞᱤ ᱦᱚᱸᱯᱮ ᱫᱚᱦᱚ ᱫᱟᱲᱮᱭᱟᱜᱼᱟ ᱱᱟᱦᱟᱜ᱾ ᱟᱹᱞᱤᱧᱟᱜ ᱢᱟᱲᱟᱝ ᱞᱤᱧ ᱞᱟᱹᱭᱟ᱾ ᱡᱮᱛᱮ ᱠᱷᱚᱱ ᱢᱟᱲᱟᱝ ᱢᱟ ᱵᱤᱡᱽᱱᱮᱥ ᱪᱮᱫ ᱠᱟᱱᱟ, ᱱᱚᱣᱟ ᱟᱵᱚ ᱡᱮᱛᱮ ᱠᱷᱚᱱ ᱵᱟᱲᱟᱭ ᱫᱚᱨᱠᱟᱨᱚᱜ᱾ ᱵᱤᱡᱽᱱᱮᱥ ᱫᱚ ᱢᱤᱫᱴᱤᱡ ᱟᱵᱚᱥᱭᱚᱠᱛᱟ ᱠᱟᱱᱟ, ᱱᱤᱰ ᱠᱟᱱᱟ, ᱢᱤᱫᱴᱤᱡ ᱦᱚᱲᱟᱜ ᱟᱵᱚᱥᱭᱚᱠᱛᱟ ᱠᱟᱱᱟ᱾ ᱡᱩᱫᱤ ᱡᱟᱦᱟᱸᱭ ᱦᱚᱲ ᱚᱱᱟ ᱱᱤᱰ ᱮ ᱯᱩᱨᱟᱹᱣᱟ, ᱮᱱᱠᱷᱟᱱ ᱩᱱᱤ ᱯᱩᱨᱟᱹᱣᱤᱡ ᱦᱚᱲ ᱫᱚ ᱚᱱᱟ ᱮᱜᱮᱱᱥᱴ ᱨᱮ ᱯᱩᱭᱥᱟᱹ ᱴᱟᱠᱟ ᱭᱟ ᱡᱟᱦᱟᱱᱟᱜ ᱡᱤᱱᱤᱥ ᱚᱱᱟᱭ ᱧᱟᱢᱟ, ᱚᱱᱟᱛᱮ ᱟᱡᱟᱜ ᱯᱨᱚᱯᱷᱤᱴ ᱦᱩᱭᱩᱜᱼᱟ᱾ ᱟᱨ ᱚᱱᱟ ᱯᱨᱚᱯᱷᱤᱴ ᱨᱮᱱᱟᱝ ᱢᱟᱫᱷᱭᱚᱢ ᱛᱮ ᱟᱡᱟᱜ ᱡᱤᱵᱚᱱ ᱭᱟᱯᱚᱱ ᱥᱮᱭᱞᱤ ᱨᱮ ᱤᱱᱠᱟᱢ ᱦᱩᱭᱩᱜᱼᱟ᱾ ᱟᱨ ᱚᱱᱟ ᱤᱱᱠᱟᱢ ᱡᱟᱦᱟᱸ ᱦᱩᱭᱩᱜ ᱠᱟᱱᱟ, ᱚᱱᱟ ᱫᱚ ᱵᱤᱡᱽᱱᱮᱥ ᱵᱚᱱ ᱢᱮᱛᱟᱜᱟᱜ ᱠᱟᱱᱟ᱾ ᱥᱤᱢᱯᱚᱞ ᱥᱤ ᱠᱟᱛᱷᱟ ᱠᱟᱱᱟ, ᱡᱩᱫᱤ ᱤᱧᱟᱹᱜ ᱞᱟᱹᱠᱛᱤ ᱢᱮᱱᱟᱜᱼᱟ ᱢᱤᱫᱴᱤᱡ ᱢᱳᱵᱟᱭᱤᱞ ᱨᱮᱱᱟᱝ, ᱡᱩᱫᱤ ᱢᱳᱵᱟᱭᱤᱞ ᱢᱤᱫᱴᱤᱡ ᱠᱳᱢᱯᱟᱱᱤ ᱡᱟᱦᱟᱸᱭ ᱜᱮ ᱵᱮᱱᱟᱣᱟᱭ ᱟᱨ ᱤᱧ ᱦᱟᱛᱟᱣᱟ, ᱚᱱᱟ ᱯᱨᱚᱰᱟᱠᱴ ᱦᱟᱛᱟᱣ ᱠᱮᱜᱼᱟᱹᱧ, ᱟᱨ ᱤᱥᱠᱮ ᱵᱟᱫ ᱚᱱᱟ ᱟᱣᱮᱡ ᱨᱮ ᱤᱧ ᱯᱩᱭᱥᱟᱹᱧ ᱮᱢ ᱠᱮᱜᱼᱟ, ᱟᱨ ᱚᱱᱟ ᱯᱩᱭᱥᱟᱹ ᱨᱮᱱᱟᱝ ᱩᱱᱤ ᱡᱟᱦᱟᱸ ᱜᱮ ᱠᱚᱥᱴ ᱵᱮᱱᱟᱣ ᱞᱮᱱᱟ, ᱵᱮᱱᱟᱣ ᱞᱟᱹᱜᱤᱫ, ᱚᱱᱟ ᱠᱷᱚᱱ ᱡᱟᱦᱟᱸ ᱮᱠᱥᱴᱨᱟ ᱛᱟᱭ ᱡᱟᱦᱟᱸ ᱯᱨᱚᱯᱷᱤᱴ ᱠᱟᱱᱟ, ᱚᱱᱟ ᱡᱟᱦᱟᱸ ᱯᱨᱚᱯᱷᱤᱴ ᱮ ᱧᱟᱢ ᱠᱮᱜᱼᱟ, ᱚᱱᱟ ᱜᱮ ᱵᱤᱡᱽᱱᱮᱥ ᱢᱟᱫᱷᱭᱚᱢ ᱛᱮ ᱯᱨᱚᱯᱷᱤᱴ ᱮ ᱠᱟᱢᱟᱣ ᱠᱮᱜᱼᱟ᱾ ᱚᱱᱠᱟ ᱜᱮ ᱟᱵᱚ ᱪᱮᱫ ᱪᱮᱫ ᱠᱚᱵᱚᱱ ᱫᱟᱲᱮᱭᱟᱜᱼᱟ ᱟᱨ ᱪᱮᱫ ᱞᱮᱠᱟ ᱵᱚᱱ ᱫᱟᱲᱮᱭᱟᱜᱼᱟ᱾ ᱟᱹᱰᱤ ᱢᱟᱨᱟᱝ ᱵᱤᱡᱽᱱᱮᱥ ᱢᱟ ᱵᱟᱵᱚᱱ ᱫᱟᱲᱮᱭᱟᱜᱼᱟ, ᱪᱮᱫᱟᱜ ᱠᱤ ᱢᱮᱱᱴᱟᱞᱤ, ᱯᱷᱤᱡᱤᱠᱟᱞᱤ ᱭᱟ ᱤᱠᱳᱱᱚᱢᱤᱠᱟᱞᱤ ᱦᱚᱸ ᱱᱚᱣᱟ ᱨᱮ ᱵᱤᱡᱽᱱᱮᱥ ᱨᱮ ᱫᱚᱨᱠᱟᱨᱚᱜ ᱠᱟᱱᱟ᱾ ᱠᱷᱟᱹᱞᱤ ᱟᱢ ᱴᱷᱮᱱ ᱢᱟᱱ ᱞᱤᱭᱟ ᱯᱩᱭᱥᱟᱹ ᱢᱮᱱᱟᱜᱼᱟ, ᱞᱮᱠᱤᱱ ᱟᱢ ᱴᱷᱮᱱ ᱥᱚᱢᱚᱭ ᱵᱟᱹᱱᱩᱜ ᱟᱹᱱᱤᱡ, ᱭᱟ ᱟᱢ ᱴᱷᱮᱱ ᱟᱭᱰᱤᱭᱟᱥ ᱵᱟᱹᱱᱩᱜ ᱟᱹᱱᱤᱡ, ᱟᱭᱰᱤᱭᱳᱞᱚᱡᱤᱠᱟᱞᱤ ᱵᱟᱹᱱᱩᱜ ᱢᱮᱭᱟ, ᱯᱷᱤᱡᱤᱠᱟᱞᱤ ᱢᱟᱱ ᱞᱤᱭᱟ ᱵᱟᱹᱱᱩᱜ ᱢᱮᱭᱟ, ᱮᱱᱠᱷᱟᱱ ᱠᱷᱟᱹᱞᱤ ᱯᱩᱭᱥᱟᱹ ᱥᱩᱢᱩᱝ ᱛᱮᱦᱚᱸ ᱵᱤᱡᱽᱱᱮᱥ ᱵᱟᱭ ᱜᱟᱱᱚᱜᱼᱟ᱾ ᱵᱤᱡᱽᱱᱮᱥ ᱨᱮᱫᱚ ᱛᱤᱱᱚ ᱡᱤᱱᱤᱥ ᱫᱚᱨᱠᱟᱨᱚᱜᱼᱟ, ᱯᱷᱤᱡᱤᱠᱟᱞᱤ, ᱢᱮᱱᱴᱟᱞᱤ ᱟᱨ ᱤᱠᱳᱱᱚᱢᱤᱠᱟᱞᱤ᱾ ᱯᱮᱭᱟ ᱡᱤᱱᱤᱥ ᱛᱮ ᱥᱚᱢᱚᱭ ᱮᱢ ᱠᱟᱛᱮ ᱟᱢ ᱯᱩᱭᱥᱟᱹ ᱴᱟᱠᱟ ᱠᱟᱢᱟᱣ ᱫᱟᱲᱮᱭᱟᱜᱼᱟ᱾ ᱮᱱᱠᱷᱟᱱ ᱚᱱᱟ ᱠᱷᱟᱹᱛᱤᱨ ᱜᱮ ᱥᱟᱱᱟᱢ ᱠᱚ ᱛᱮᱦᱮᱧᱟᱜ ᱱᱚᱣᱟ ᱵᱷᱤᱰᱤᱭᱳ ᱟᱯᱮ ᱠᱚ ᱛᱟᱞᱟ ᱨᱮᱞᱤᱧ ᱫᱚᱦᱚᱭᱮᱫᱼᱟ᱾ ᱟᱨ ᱯᱷᱮᱥᱵᱩᱠ, ᱭᱩᱴᱤᱭᱩᱵ ᱢᱟᱫᱷᱭᱚᱢ ᱛᱮ ᱡᱟᱦᱟᱸᱭ ᱠᱚ ᱟᱵᱚ ᱥᱟᱶ ᱠᱚ ᱡᱩᱲᱟᱹᱣ ᱟᱠᱟᱱᱟ, ᱱᱩᱠᱩ ᱠᱚᱦᱚᱸ ᱱᱚᱣᱟ ᱠᱚ ᱧᱮᱞᱟ ᱠᱤ ᱵᱤᱡᱽᱱᱮᱥ ᱫᱚ ᱪᱮᱫ ᱠᱟᱱᱟ᱾ ᱡᱮᱛᱮ ᱠᱷᱚᱱ ᱞᱟᱦᱟ ᱛᱮᱢᱟ ᱟᱹᱞᱤᱧᱟᱜ ᱤᱱᱴᱨᱳᱰᱟᱠᱥᱚᱱ ᱟᱹᱞᱤᱧ ᱞᱤᱧ ᱮᱢ ᱥᱟᱱᱟ ᱞᱤᱧᱟ, ᱵᱟ ᱱᱚᱣᱟ ᱥᱮᱠᱴᱚᱨ ᱨᱮ ᱛᱮᱦᱮᱧ ᱜᱟᱞᱢᱟᱨᱟᱣ ᱞᱟᱹᱜᱤᱫ᱾ ᱟᱹᱞᱤᱧ ᱫᱚ ᱥᱩᱠᱩᱢᱟᱨ ᱥᱚᱨᱮᱱ ᱠᱟᱱᱟᱞᱤᱧ, ᱡᱟᱢᱥᱮᱫᱽᱯᱩᱨ, ᱡᱷᱟᱲᱠᱷᱚᱸᱰ ᱨᱮᱞᱤᱧ ᱛᱟᱦᱮᱱᱟ᱾ ᱟᱹᱞᱤᱧᱟᱜ ᱯᱟᱲᱦᱟᱣ ᱞᱤᱠᱷᱟᱹ ᱫᱚ ᱦᱩᱭ ᱟᱠᱟᱱᱟ ᱮᱢ.ᱠᱚᱢ, ᱡᱟᱦᱟᱸ ᱫᱚ ᱠᱚᱢᱟᱨᱥ ᱵᱮᱠᱜᱨᱟᱣᱩᱱᱰ ᱛᱮ ᱟᱹᱞᱤᱧ ᱫᱚ ᱢᱟᱥᱴᱟᱨ ᱚᱯᱷ ᱠᱚᱢᱟᱨᱥ ᱞᱤᱧ ᱠᱚᱨᱟᱣ ᱟᱠᱟᱫᱼᱟ᱾ ᱟᱨ ᱱᱤᱛᱚᱜ ᱵᱚᱨᱛᱚᱢᱟᱱ ᱨᱮᱫᱚ LLB ᱟᱯᱤᱭᱟᱨᱤᱝ ᱥᱴᱩᱰᱮᱱᱴ ᱠᱟᱱᱟᱞᱤᱧ, ᱯᱷᱟᱨᱥᱴ ᱤᱭᱟᱨ ᱨᱤᱱᱤᱡ᱾ ᱟᱨ ᱥᱟᱶᱛᱟ ᱥᱚᱢᱟᱡᱽ ᱩᱭᱦᱟᱹᱨ ᱱᱟᱯᱟᱭ ᱟᱨ ᱞᱟᱦᱟᱜ ᱞᱟᱹᱜᱤᱫ ᱵᱚᱱ ᱪᱮᱥᱴᱟᱭᱮᱫᱼᱟ ᱠᱤ ᱵᱟᱝᱟ ᱰᱷᱮᱨ ᱠᱷᱚᱱ ᱰᱷᱮᱨ ᱟᱵᱚᱨᱮᱱ ᱦᱚᱲ ᱠᱚ ᱟᱵᱚᱣᱟᱜ ᱥᱚᱢᱟᱡᱽ ᱥᱟᱶᱛᱟ ᱨᱮ ᱛᱟᱦᱮᱸ ᱠᱟᱛᱮ ᱞᱟᱵᱷ ᱪᱤ ᱵᱟᱝ ᱟᱵᱚᱣᱟᱜ ᱥᱟᱶᱛᱟ ᱥᱚᱢᱟᱡᱽ ᱨᱮ ᱡᱟᱦᱟᱸ ᱜᱮ ᱚᱱᱠᱟᱱᱟᱜ ᱠᱩᱨᱤᱛᱤ ᱠᱚ ᱢᱮᱱᱟᱜᱼᱟ, ᱱᱚᱣᱟ ᱠᱚ ᱵᱟᱹᱭ ᱵᱟᱹᱭᱛᱮ ᱪᱟᱵᱟᱜᱼᱟ᱾ ᱡᱩᱫᱤ ᱵᱮᱥ ᱦᱚᱲ ᱠᱚ ᱥᱟᱸᱜᱮᱜᱼᱟ, ᱚᱴᱳᱢᱮᱴᱤᱠ ᱵᱟᱹᱲᱤᱡᱟᱜ ᱡᱤᱱᱤᱥ ᱟᱡ ᱛᱮᱜᱮ ᱥᱟᱦᱟᱜᱼᱟ᱾ ᱱᱚᱣᱟ ᱩᱭᱦᱟᱹᱨ ᱠᱟᱛᱮ ᱜᱮ ᱫᱮᱥ ᱫᱤᱥᱚᱢ ᱨᱮ ᱠᱟᱹᱢᱤ ᱦᱩᱭᱩᱜ ᱠᱟᱱᱟ᱾ ᱟᱨ ᱟᱵᱚ ᱠᱚ ᱛᱟᱞᱟᱨᱮ ᱠᱟᱛᱷᱟ ᱫᱚ ᱦᱩᱭᱩᱜ ᱠᱟᱱᱟ, ᱛᱟᱠᱤ ᱟᱵᱚ ᱥᱟᱶᱛᱟ ᱥᱚᱢᱟᱡᱽ ᱞᱟᱦᱟᱜ ᱟᱨ ᱠᱤ ᱵᱟᱝ ᱩᱥᱩᱞᱚᱜ ᱥᱮ ᱵᱟᱝ ᱵᱟᱧᱪᱟᱜ, ᱱᱚᱣᱟ ᱠᱚᱵᱚᱱ ᱠᱟᱹᱢᱤ ᱠᱟᱱᱟ᱾ ᱮᱱᱠᱷᱟᱱ ᱵᱤᱡᱽᱱᱮᱥ ᱦᱚᱸ ᱥᱮᱫᱟᱭ ᱦᱚᱲ ᱫᱚ ᱟᱵᱚᱨᱮᱱ ᱟᱹᱰᱤ ᱪᱮᱦᱨᱟ ᱠᱚ ᱵᱤᱡᱽᱱᱮᱥᱟ᱾ ᱪᱮᱫᱟᱜ ᱠᱤ ᱡᱟᱵ ᱜᱮ ᱟᱵᱚ ᱡᱟᱦᱟᱸ ᱡᱤᱱᱤᱥ ᱨᱮᱵᱚᱱ ᱜᱟᱞᱢᱟᱨᱟᱜᱼᱟ, ᱚᱱᱟ ᱨᱮᱱᱟᱝ ᱵᱟᱨᱭᱟ ᱭᱟ ᱵᱟᱠᱷᱟᱱ ᱯᱮᱭᱟ ᱯᱮᱦᱞᱩ, ᱢᱤᱫᱴᱤᱡ ᱛᱟᱦᱮᱱᱟ ᱯᱟᱥᱴ, ᱯᱨᱮᱡᱮᱱᱴ ᱟᱨ ᱯᱷᱤᱭᱩᱪᱟᱨ᱾ ᱢᱟᱱᱮ ᱡᱟᱦᱟᱸ ᱜᱮᱵᱚᱱ ᱜᱟᱞᱢᱟᱨᱟᱜᱼᱟ, ᱚᱱᱟ ᱨᱮᱱᱟᱝ ᱯᱮ ᱵᱷᱟᱜᱽ ᱛᱟᱦᱮᱱᱟ᱾ ᱢᱤᱫᱴᱤᱡ ᱫᱚ ᱯᱟᱥᱴ ᱨᱮ ᱪᱮᱫ ᱞᱮᱠᱟ ᱛᱟᱦᱮᱸᱜᱼᱟ, ᱯᱨᱮᱡᱮᱱᱴ ᱨᱮ ᱚᱠᱟ ᱞᱮᱠᱟ ᱢᱮᱱᱟᱜᱼᱟ ᱟᱨ ᱯᱷᱤᱭᱩᱪᱟᱨ ᱨᱮ ᱚᱠᱟ ᱞᱮᱠᱟ ᱦᱩᱭ ᱫᱟᱲᱮᱭᱟᱜᱼᱟ᱾ ᱡᱩᱫᱤ ᱟᱵᱚ ᱥᱟᱱᱛᱟᱲ ᱥᱚᱢᱟᱡᱽ ᱨᱮ ᱵᱤᱡᱽᱱᱮᱥ ᱨᱮᱱᱟᱜ ᱢᱚᱰᱮᱞ ᱛᱮᱵᱚᱱ ᱜᱟᱞᱢᱟᱨᱟᱜᱼᱟ ᱟᱨ ᱞᱳᱠᱟᱞ, ᱞᱳᱠᱟᱞ ᱨᱮ ᱢᱚᱛᱞᱚᱵ ᱟᱯᱟᱱ ᱟᱹᱯᱤᱱ ᱪᱷᱮᱛᱨᱚ ᱨᱮ, ᱟᱨ ᱟᱹᱰᱤ ᱵᱨᱚᱰ ᱤᱭᱟᱹ ᱨᱮᱫᱚ ᱵᱟᱝ, ᱮᱱᱠᱷᱟᱱ ᱟᱵᱚ ᱞᱳᱠᱟᱞ ᱨᱮ ᱚᱠᱟ ᱞᱮᱠᱟ ᱥᱮᱫᱟᱭ ᱠᱚ ᱵᱤᱡᱽᱱᱮᱥ ᱛᱟᱦᱮᱸᱫ, ᱦᱚᱲ ᱫᱚ ᱪᱟᱥᱵᱟᱥ ᱟᱨ ᱥᱤᱢ ᱥᱩᱠᱨᱤ ᱢᱮᱨᱚᱢ ᱵᱷᱤᱰᱤ ᱨᱮᱱᱟᱝ ᱜᱮ ᱡᱟᱹᱥᱛᱤ ᱠᱚ ᱵᱤᱡᱽᱱᱮᱥ ᱛᱟᱦᱮᱸᱫ᱾ ᱚᱱᱟ ᱠᱷᱚᱱ ᱮᱴᱟᱜ ᱯᱨᱚᱰᱟᱠᱴ ᱫᱚ ᱵᱟᱭ ᱛᱟᱦᱮᱸᱜᱼᱟ᱾ ᱡᱟᱫᱟᱛᱟᱨ ᱯᱨᱚᱰᱟᱠᱴ ᱟᱵᱚᱣᱟᱜ ᱚᱠᱟ ᱞᱮᱠᱟᱱ ᱯᱨᱚᱰᱟᱠᱴ ᱛᱟᱦᱮᱸᱜᱼᱟ, ᱡᱟᱦᱟᱸ ᱱᱮᱪᱟᱨᱟᱞ ᱯᱨᱚᱰᱟᱠᱴ ᱛᱟᱦᱮᱸᱜᱼᱟ, ᱡᱟᱦᱟᱸ ᱟᱵᱚ ᱵᱚᱱ ᱢᱮᱦᱱᱚᱛᱟ, ᱦᱟᱨᱰᱣᱟᱨᱠ ᱟᱵᱚᱱ ᱛᱟᱦᱮᱸᱫ, ᱤᱥᱠᱮ ᱵᱟᱫ ᱦᱟᱨᱰᱣᱟᱨᱠ ᱠᱟᱛᱮ ᱚᱱᱟ ᱵᱚᱱ ᱚᱰᱚᱠᱟ ᱟᱨ ᱤᱥᱠᱮ ᱵᱟᱫ ᱚᱱᱟ ᱵᱚᱱ ᱥᱮᱞ ᱛᱟᱦᱮᱸᱫ᱾ ᱱᱚᱝᱠᱟᱱ ᱫᱷᱟᱨᱟ ᱜᱮ, ᱡᱟᱦᱟᱸ ᱞᱮᱠᱟ ᱥᱤᱢ ᱥᱩᱠᱨᱤ ᱵᱚᱱ ᱟᱹᱥᱩᱞ ᱠᱚ ᱛᱟᱦᱮᱸᱫ ᱟᱨ ᱥᱤᱢ ᱥᱩᱠᱨᱤ ᱵᱤᱡᱽᱱᱮᱥ ᱞᱟᱹᱜᱤᱫ ᱦᱚᱸᱵᱚᱱ ᱠᱟᱹᱢᱤ ᱤᱭᱩᱡᱽ ᱠᱚ ᱛᱟᱦᱮᱸᱫ ᱟᱨ ᱚᱱᱟ ᱪᱷᱟᱰᱟ ᱟᱨᱦᱚᱸ ᱟᱵᱚ ᱡᱚᱢ ᱧᱩ ᱞᱟᱹᱜᱤᱫ ᱦᱚᱸᱵᱚᱱ ᱤᱭᱩᱡᱽ ᱠᱚ ᱛᱟᱦᱮᱸᱫ᱾ ᱢᱟᱱᱮ ᱟᱵᱚ ᱫᱚ ᱫᱚ ᱯᱟᱨᱯᱟᱥ ᱛᱮ, ᱠᱷᱟᱹᱞᱤ ᱵᱤᱡᱽᱱᱮᱥ ᱮᱠᱞᱟ ᱦᱚᱸ ᱵᱟᱝᱜᱮ ᱟᱨ ᱠᱷᱟᱹᱞᱤ ᱡᱚᱢ ᱮᱠᱞᱟ ᱦᱚᱸ ᱵᱟᱝᱜᱮ, ᱵᱟᱱᱟᱨ ᱵᱚᱱ ᱠᱟᱹᱢᱤ ᱛᱟᱦᱮᱸᱫ᱾ ᱱᱤᱛᱚᱜᱟᱜ ᱵᱚᱨᱛᱚᱢᱟᱱ ᱚᱱᱠᱟ ᱛᱮᱵᱚᱱ ᱧᱮᱞᱟ, ᱟᱵᱚᱨᱮᱱ ᱦᱟᱲᱟᱢ ᱦᱟᱯᱲᱟᱢ ᱠᱚ ᱵᱟᱠᱚ ᱱᱚᱠᱨᱤ ᱪᱟᱹᱠᱨᱤ ᱞᱟᱜ ᱨᱮᱦᱚᱸ, ᱥᱮᱫᱟᱭ ᱦᱟᱲᱟᱢ ᱦᱟᱯᱲᱟᱢ ᱡᱩᱫᱤ ᱵᱚᱱ ᱧᱮᱞ ᱠᱚᱣᱟ, ᱵᱟᱠᱚ ᱱᱚᱠᱨᱤ ᱪᱟᱹᱠᱨᱤ ᱞᱟᱜ ᱨᱮᱦᱚᱸ ᱟᱹᱰᱤ ᱜᱟᱱ ᱥᱚᱢᱯᱚᱛᱤ, ᱮᱥᱮᱴ ᱡᱟᱦᱟᱸ ᱵᱚᱱ ᱢᱮᱛᱟᱜ ᱠᱟᱱᱟ, ᱟᱹᱰᱤ ᱜᱟᱱ ᱥᱚᱢᱯᱚᱛᱤ ᱩᱱᱠᱩ ᱴᱷᱮᱱ ᱛᱟᱦᱮᱸ ᱞᱮᱱᱟ᱾ ᱡᱟᱦᱟᱸ ᱞᱮᱠᱟ ᱵᱚᱱ ᱧᱮᱞᱟ, ᱢᱤᱫᱴᱤᱡ ᱚᱲᱟᱜ ᱨᱮ, ᱚᱲᱟᱜ ᱫᱩᱣᱟᱹᱨ ᱢᱟ ᱟᱹᱰᱤ ᱢᱟᱨᱟᱝ ᱢᱟᱨᱟᱝ ᱠᱚ ᱵᱮᱱᱟᱣ ᱞᱮᱫᱟ ᱟᱵᱚᱨᱮᱱ ᱦᱟᱲᱟᱢ ᱦᱟᱯᱲᱟᱢ ᱠᱚ, ᱦᱩᱰᱤᱧ ᱦᱩᱰᱤᱧ ᱵᱟᱝ, ᱱᱤᱛᱚᱜ ᱡᱟᱦᱟᱸ ᱞᱮᱠᱟ ᱠᱟᱴᱨᱟ ᱠᱩᱴᱨᱤ ᱵᱚᱱ ᱵᱮᱱᱟᱣᱮᱫᱼᱟ, ᱴᱟᱠᱨᱟ ᱴᱩᱠᱨᱟᱹ ᱵᱚᱱ ᱵᱮᱱᱟᱣᱮᱫᱼᱟ, ᱩᱱ ᱚᱵᱚᱛᱟ ᱨᱮ ᱢᱚᱛᱞᱚᱵ ᱪᱮᱫ ᱦᱚᱸ ᱵᱟᱭ ᱛᱟᱦᱮᱸᱜᱼᱟ᱾ ᱤᱥᱠᱮ ᱵᱟᱣᱡᱩᱫ ᱟᱵᱚᱨᱮᱱ ᱦᱟᱲᱟᱢ ᱦᱟᱯᱲᱟᱢ ᱠᱚ ᱩᱱᱟᱹᱜ ᱪᱮᱦᱨᱟ ᱥᱤᱥᱴᱮᱢᱮᱴᱤᱠᱞᱤ ᱛᱟᱹᱨᱤᱠᱟ ᱛᱮ ᱥᱚᱢᱟᱡᱽ ᱨᱮ ᱛᱟᱦᱮᱸ ᱠᱟᱛᱮ, ᱥᱚᱢᱟᱡᱽ ᱨᱮᱱᱟᱝ ᱠᱚᱱᱴᱨᱤᱵᱤᱭᱩᱥᱚᱱ ᱦᱟᱛᱟᱣ ᱠᱟᱛᱮ, ᱠᱚᱱᱴᱨᱤᱵᱤᱭᱩᱥᱚᱱ ᱮᱢ ᱠᱟᱛᱮ ᱩᱱᱠᱩ ᱠᱚ ᱥᱚᱢᱟᱡᱽ ᱥᱟᱶᱛᱟ ᱦᱚᱸᱠᱚ ᱵᱟᱧᱪᱟᱣ ᱞᱮᱫᱟ, ᱟᱹᱛᱩ ᱚᱲᱟᱜ ᱦᱚᱸ ᱵᱮᱥ ᱛᱟᱦᱮᱸᱜᱼᱟ, ᱨᱚᱠᱠᱷᱟ ᱛᱟᱦᱮᱸᱜᱼᱟ, ᱟᱨ ᱚᱲᱟᱜ ᱫᱩᱣᱟᱹᱨ ᱦᱚᱸ ᱢᱟᱨᱟᱝ ᱢᱟᱨᱟᱝ ᱛᱟᱦᱮᱸᱜᱼᱟ᱾ ᱤᱥᱠᱮ ᱵᱟᱫ ᱪᱟᱥ ᱞᱟᱹᱜᱤᱫ ᱰᱟᱝᱨᱤ ᱢᱟᱠᱚ ᱛᱟᱦᱮᱱ ᱜᱮ ᱛᱟᱦᱮᱸᱫ, ᱚᱱᱟ ᱥᱟᱶᱛᱮ ᱜᱩᱨᱤᱡ ᱠᱚ, ᱠᱷᱚᱛ ᱠᱚ ᱞᱟᱹᱜᱤᱫ ᱛᱮ ᱟᱨᱦᱚᱸ ᱰᱟᱝᱨᱤ ᱦᱚᱯᱚᱱ ᱠᱚ, ᱩᱱᱠᱩ ᱨᱤᱱ ᱟᱭᱳ ᱠᱚ, ᱢᱟᱱᱮ ᱥᱟᱸᱜᱮ ᱰᱟᱝᱨᱤ ᱠᱚ ᱛᱟᱦᱮᱸᱜᱼᱟ, ᱢᱮᱨᱚᱢ ᱠᱚ ᱛᱟᱦᱮᱸᱜᱼᱟ, ᱵᱷᱤᱰᱤ ᱠᱚ ᱛᱟᱦᱮᱸᱜᱼᱟ, ᱟᱹᱰᱤ ᱟᱭᱢᱟ ᱜᱮᱰᱮ ᱠᱚ ᱛᱟᱦᱮᱸᱜᱼᱟ, ᱥᱩᱠᱨᱤ ᱠᱚ ᱛᱟᱦᱮᱸᱜᱼᱟ, ᱥᱤᱢ ᱠᱚ ᱛᱟᱦᱮᱸᱜᱼᱟ᱾ ᱱᱚᱝᱠᱟᱛᱮ ᱡᱩᱫᱤ ᱵᱚᱱ ᱧᱮᱞᱟ, ᱮᱱᱠᱷᱟᱱ ᱟᱵᱚᱨᱤᱱ ᱦᱚᱲ ᱫᱚ ᱰᱤᱯᱮᱱᱰᱮᱱᱴ ᱚᱠᱚᱭ ᱴᱷᱮᱱ ᱦᱚᱸ ᱵᱟᱠᱚ ᱛᱟᱦᱮᱸᱜᱼᱟ, ᱤᱱᱰᱤᱯᱮᱱᱰᱮᱱᱴ ᱠᱚ ᱛᱟᱦᱮᱸᱜᱼᱟ᱾ ᱢᱚᱛᱞᱚᱵ ᱠᱤᱥᱤ ᱜᱩᱞᱟᱢ ᱵᱟᱠᱚ ᱛᱟᱦᱮᱸᱜᱼᱟ, ᱭᱟ ᱚᱠᱚᱭ ᱴᱷᱮᱱ ᱟᱥᱨᱤᱛ ᱵᱟᱠᱚ ᱛᱟᱦᱮᱸᱜᱼᱟ᱾ ᱜᱩᱞᱟᱢ ᱫᱚ ᱵᱟᱵᱚᱱ ᱢᱮᱱᱟ, ᱟᱥᱨᱤᱛ᱾ ᱢᱟᱱᱮ ᱟᱡ ᱴᱷᱮᱱ ᱩᱱᱟᱹᱜ ᱰᱷᱮᱨ ᱮ ᱚᱨᱡᱚ ᱫᱟᱲᱮᱭᱟᱜ ᱛᱟᱦᱮᱸᱫ ᱠᱤ ᱩᱱᱤ ᱮᱴᱟᱜ ᱦᱚᱲ ᱴᱷᱮᱱ ᱟᱥᱨᱤᱛ ᱜᱮ ᱵᱟᱭ ᱛᱟᱦᱮᱸᱜᱼᱟ᱾ ᱟᱨ ᱟᱡ ᱦᱚᱸ ᱡᱮᱛᱮ ᱦᱚᱲ, ᱢᱟᱱᱮ ᱥᱚᱢᱟᱡᱽ ᱨᱮ ᱡᱟᱦᱟᱸ ᱛᱤᱱᱟᱹᱝ ᱦᱚᱲ ᱠᱚ ᱛᱟᱦᱮᱸᱜᱼᱟ, ᱡᱮᱛᱮ ᱦᱚᱲ ᱟᱯᱟᱱ ᱟᱹᱯᱤᱱ ᱡᱟᱦᱟᱸ ᱵᱟᱝ ᱡᱟᱦᱟᱱᱟᱜ ᱠᱚ ᱠᱟᱹᱢᱤ ᱠᱟᱱ ᱛᱟᱦᱮᱸᱫ᱾ ᱡᱟᱦᱟᱸ ᱞᱮᱠᱟ ᱵᱟᱴᱟ ᱥᱤᱥᱴᱮᱢ ᱵᱚᱱ ᱢᱮᱱ ᱛᱟᱦᱮᱸᱫ, ᱵᱚᱱ ᱢᱮᱱᱟ ᱦᱟᱴ ᱵᱟᱴ ᱠᱚ ᱡᱟᱦᱟᱸ ᱛᱟᱦᱮᱸᱜᱼᱟ, ᱟᱢ ᱫᱟᱹᱞ ᱤᱢᱟᱹᱧ ᱢᱮ ᱟᱨ ᱤᱧ ᱪᱷᱚᱞᱟᱧ ᱮᱢᱟᱢᱟ, ᱟᱢ ᱨᱟᱹᱥᱩᱱ ᱤᱢᱟᱹᱧ ᱢᱮ, ᱤᱧ ᱯᱮᱸᱭᱟᱡᱽ ᱤᱧ ᱮᱢᱟᱢᱟ, ᱟᱢ ᱜᱩᱦᱩᱢ ᱤᱢᱟᱹᱧ ᱢᱮ, ᱤᱧ ᱪᱟᱣᱞᱮᱧ ᱮᱢᱟᱢᱟ᱾ ᱱᱚᱝᱠᱟᱛᱮ ᱟᱵᱚ ᱥᱚᱢᱟᱡᱽ ᱨᱮ ᱱᱚᱣᱟ ᱡᱤᱱᱤᱥ ᱠᱚᱵᱚᱱ ᱧᱮᱞ ᱟᱹᱜᱩ ᱟᱠᱟᱜᱼᱟ᱾ ᱟᱹᱰᱤ ᱜᱟᱱ ᱫᱚ ᱦᱟᱲᱟᱢ ᱦᱚᱸᱠᱚ ᱦᱟᱲᱟᱢ ᱤᱫᱤ ᱜᱚᱫ ᱟᱠᱟᱱᱟ, ᱟᱹᱰᱤ ᱜᱟᱱ ᱫᱚ ᱟᱞᱮ ᱞᱮᱠᱟᱱ ᱠᱚᱲᱟ ᱠᱚᱫᱚ ᱠᱚ ᱡᱩᱣᱟᱹᱱ ᱟᱠᱟᱱᱟ᱾ ᱢᱮᱱᱠᱷᱟᱱ ᱱᱚᱣᱟ 90 ᱠᱮ ᱫᱚᱥᱚᱠ ᱦᱟᱹᱵᱤᱡ ᱭᱟ 2000 ᱢᱟᱲᱟᱝ ᱨᱮᱦᱚᱸ, 1998, 97, ᱱᱚᱣᱟ ᱠᱚᱨᱮ ᱦᱚᱸ ᱵᱚᱱ ᱧᱮᱞ ᱟᱠᱟᱫ, ᱱᱚᱣᱟ ᱡᱤᱱᱤᱥ ᱠᱚ ᱦᱩᱭ ᱟᱠᱟᱱᱟ᱾ ᱟᱹᱰᱤ ᱜᱟᱱ ᱡᱟᱭᱜᱟ ᱨᱮ, ᱱᱤᱛᱚᱜ ᱦᱚᱸ ᱟᱹᱰᱤ ᱜᱟᱱ ᱵᱷᱤᱞᱮᱡᱽ ᱨᱮᱫᱚ ᱪᱟᱣᱞᱮ ᱛᱮ ᱥᱩᱱᱩᱢ ᱦᱚᱸ ᱧᱟᱢᱚᱜᱼᱟ, ᱵᱩᱞᱩᱝ ᱦᱚᱸ ᱧᱟᱢᱚᱜᱼᱟ, ᱢᱟᱹᱨᱤᱪ ᱦᱚᱸ ᱧᱟᱢᱚᱜᱼᱟ, ᱥᱟᱥᱟᱝ ᱦᱚᱸ ᱧᱟᱢᱚᱜᱼᱟ᱾ ᱠᱷᱟᱱ ᱱᱚᱝᱠᱟᱛᱮ ᱟᱵᱚᱣᱟᱜ ᱦᱤᱥᱴᱨᱤ ᱡᱩᱫᱤ ᱵᱚᱱ ᱧᱮᱞᱟ ᱵᱤᱡᱽᱱᱮᱥ ᱤᱫᱤ ᱠᱟᱛᱮ ᱛᱮ, ᱮᱱᱠᱷᱟᱱ ᱟᱹᱰᱤ ᱡᱚᱵᱚᱨᱡᱚᱥᱛ ᱛᱟᱦᱮᱸᱜᱼᱟ᱾ ᱟᱨ ᱤᱠᱳᱱᱚᱢᱤᱠᱟᱞᱤ ᱦᱚᱸ ᱟᱹᱰᱤ ᱵᱮᱥ ᱵᱚᱱ ᱟᱵᱚᱣᱟᱜ ᱥᱴᱨᱟᱠᱪᱟᱨ ᱛᱟᱦᱮᱸᱜᱼᱟ, ᱯᱷᱟᱭᱱᱮᱱᱥᱤᱭᱟᱞᱤ ᱥᱴᱮᱴᱟᱥ ᱦᱚᱸ ᱟᱹᱰᱤ ᱵᱮᱥ ᱛᱟᱦᱮᱸᱜᱼᱟ᱾ ᱟᱨ ᱡᱟᱦᱟᱸ ᱛᱤᱱᱟᱹᱝ ᱟᱵᱚᱣᱟᱜ ᱠᱟᱹᱢᱤ ᱦᱚᱨᱟ ᱛᱟᱦᱮᱸᱜᱼᱟ, ᱡᱮᱛᱮ ᱞᱮᱠᱟᱱᱟᱜ ᱡᱚᱢ ᱧᱩ ᱴᱷᱮᱱ ᱠᱷᱚᱱ ᱟᱹᱰᱤ ᱵᱮᱥ ᱛᱟᱦᱮᱸᱜᱼᱟ᱾ ᱡᱩᱫᱤ ᱟᱵᱚ 90 ᱠᱮ ᱫᱚᱥᱚᱠ ᱵᱚᱱ ᱪᱟᱞᱟᱜᱼᱟ, ᱩᱱᱟᱹᱜ ᱨᱮᱸᱜᱮᱡ ᱚᱨᱮᱡ ᱦᱚᱸ ᱵᱟᱵᱚᱱ ᱛᱟᱦᱮᱸᱜᱼᱟ, ᱩᱱᱟᱹᱜ ᱱᱟᱪᱟᱨ ᱱᱤᱫᱷᱟᱹᱱ ᱦᱚᱸ ᱵᱟᱵᱚᱱ ᱛᱟᱦᱮᱸᱜᱼᱟ᱾ ᱮᱱᱠᱷᱟᱱ ᱮᱴ ᱯᱨᱮᱡᱮᱱᱴ ᱪᱮᱫ ᱞᱮᱠᱟ ᱟᱵᱚ ᱢᱮᱱᱟᱜ ᱵᱚᱱᱟ? ᱱᱚᱣᱟ ᱢᱟ ᱦᱩᱭᱱᱟ ᱢᱟᱨᱮᱱᱟᱜ ᱠᱟᱛᱷᱟ᱾ ᱢᱚᱛᱞᱚᱵ ᱩᱱ ᱡᱚᱠᱷᱚᱱ ᱟᱵᱚ ᱡᱮᱛᱮᱱᱟᱜ ᱛᱮ ᱯᱷᱩᱞᱯᱷᱤᱞ ᱵᱚᱱ ᱛᱟᱦᱮᱸᱜᱼᱟ, ᱦᱟᱨᱰ ᱣᱟᱨᱠ ᱦᱚᱸᱵᱚᱱ ᱦᱟᱨᱰ ᱣᱟᱨᱠ ᱛᱟᱦᱮᱸᱫ, ᱥᱚᱯᱷᱴ ᱣᱟᱨᱠ ᱦᱚᱸᱵᱚᱱ ᱥᱚᱯᱷᱴ ᱣᱟᱨᱠ ᱛᱟᱦᱮᱸᱫ, ᱥᱠᱤᱞ ᱣᱟᱨᱠ ᱦᱚᱸᱵᱚᱱ ᱥᱠᱤᱞ ᱣᱟᱨᱠ ᱛᱟᱦᱮᱸᱫ᱾ ᱮᱱᱠᱷᱟᱱ ᱱᱚᱝᱠᱟᱛᱮ ᱢᱚᱴᱟᱢᱩᱴᱤ ᱛᱮ ᱟᱵᱚᱣᱟᱜ ᱦᱤᱥᱴᱨᱤ ᱢᱮᱱᱮᱜᱼᱟ ᱠᱤ ᱟᱵᱚ ᱫᱚ ᱡᱮᱛᱮ ᱞᱮᱠᱟᱱᱟᱜ ᱠᱟᱹᱢᱤ ᱠᱚᱨᱚᱢ ᱨᱮ ᱢᱮᱱᱟᱜ ᱟᱠᱟᱫ ᱵᱚᱱᱟ ᱟᱨ ᱠᱟᱹᱢᱤ ᱦᱚᱸᱵᱚᱱ ᱠᱟᱹᱢᱤ ᱠᱟᱱᱟ, ᱧᱮᱞ ᱦᱚᱸᱵᱚᱱ ᱧᱮᱞ ᱟᱠᱟᱜᱼᱟ᱾ ᱟᱨ ᱟᱵᱚᱣᱟᱜ ᱡᱟᱦᱟᱸ ᱛᱤᱱᱟᱹᱝ ᱜᱮ ᱵᱤᱡᱽᱱᱮᱥ ᱢᱚᱰᱮᱞ ᱛᱟᱦᱮᱸᱜᱼᱟ, ᱡᱮᱛᱮ ᱦᱤᱥᱟᱹᱵ ᱛᱮ ᱟᱵᱚᱣᱟᱜ ᱥᱮᱫᱟᱭ ᱥᱮᱨᱣᱟ ᱨᱮᱫᱚ ᱡᱮᱛᱮ ᱞᱮᱠᱟᱱᱟᱜ ᱛᱟᱦᱮᱸᱜᱼᱟ᱾ ᱟᱨ ᱥᱟᱹᱜᱩᱱ ᱫᱟᱨᱟᱢ ᱠᱤᱱᱟ ᱞᱤᱧ, ᱮᱱᱟᱝ ᱵᱟᱹᱞᱤᱧ ᱧᱮᱞ ᱧᱟᱢ ᱞᱮᱫ ᱠᱤᱱᱟ, ᱱᱤᱛᱚᱜ ᱟᱵᱚ ᱛᱟᱞᱟ ᱨᱮᱠᱤᱱ ᱥᱮᱴᱮᱨ ᱟᱠᱟᱱᱟ᱾ ᱵᱟᱦᱟᱫᱩᱨ ᱥᱚᱨᱮᱱ ᱛᱟᱹᱠᱤᱱ ᱠᱳ ᱦᱳᱥᱴ ᱞᱮᱠᱟᱛᱮ ᱛᱮᱦᱮᱧ ᱢᱮᱱᱟᱜ ᱟᱠᱟᱫ ᱠᱤᱱᱟ᱾ ᱥᱟᱹᱜᱩᱱ ᱫᱟᱨᱟᱢ ᱢᱮᱱᱟᱜᱼᱟ ᱫᱟᱫᱟ, ᱟᱹᱵᱤᱱᱟᱜ ᱦᱚᱸ ᱟᱹᱰᱤ ᱟᱹᱰᱤ ᱥᱟᱨᱦᱟᱣ, ᱛᱷᱚᱲᱟ ᱥᱟ ᱵᱤᱞᱚᱢ ᱛᱮ ᱥᱮᱴᱮᱨ ᱞᱟᱹᱜᱤᱫ᱾ ᱟᱫᱚ ᱱᱚᱝᱠᱟᱛᱮ ᱡᱩᱫᱤ ᱟᱵᱚᱣᱟᱜ ᱦᱤᱥᱴᱨᱤ ᱨᱮᱵᱚᱱ ᱧᱮᱞ ᱠᱮᱜᱼᱟ ᱠᱤ ᱱᱚᱝᱠᱟᱛᱮ ᱟᱵᱚᱣᱟᱜ ᱵᱤᱡᱽᱱᱮᱥ ᱢᱮᱱᱟᱜᱼᱟ, ᱵᱤᱡᱽᱱᱮᱥ ᱟᱵᱚᱣᱟᱜ ᱥᱚᱢᱟᱡᱽ ᱨᱮ ᱢᱮᱱᱟᱜᱼᱟ᱾ ᱵᱟᱥ ᱩᱱ ᱡᱚᱠᱷᱚᱱ ᱫᱚ ᱪᱤᱠᱟᱹᱭᱮᱱᱟ, ᱟᱵᱚᱣᱟᱜ ᱥᱮᱞᱯᱷ ᱯᱨᱚᱰᱟᱠᱴ ᱛᱟᱦᱮᱸᱜᱼᱟ, ᱟᱨ ᱥᱮᱞᱯᱷ ᱯᱨᱚᱰᱟᱠᱴ ᱟᱵᱚ ᱛᱟᱞᱟᱨᱮ ᱟᱵᱚ ᱵᱚᱱ ᱟᱹᱠᱷᱨᱤᱧᱮᱫ ᱛᱟᱦᱮᱸᱫ, ᱮᱴᱟᱜ ᱦᱚᱲ ᱴᱷᱮᱱ ᱵᱟᱵᱚᱱ ᱮᱢᱮᱫ ᱛᱟᱦᱮᱸᱫ᱾ ᱟᱵᱚ ᱟᱵᱚ ᱛᱟᱞᱟ ᱨᱮᱜᱮ ᱱᱚᱣᱟ ᱯᱷᱮᱨ ᱵᱮᱯᱟᱨ ᱦᱩᱭᱩᱜ ᱠᱟᱱ ᱛᱟᱦᱮᱸᱫ᱾ ᱮᱱᱠᱷᱟᱱ ᱚᱱᱟ ᱠᱷᱟᱹᱛᱤᱨ ᱛᱮ ᱯᱩᱭᱥᱟᱹ ᱨᱮᱱᱟᱝ ᱫᱚᱨᱠᱟᱨ ᱵᱟᱭ ᱛᱟᱦᱮᱸᱜᱼᱟ᱾ ᱮᱱᱠᱷᱟᱱ ᱱᱤᱛ ᱚᱱᱟ ᱵᱚᱱ ᱧᱮᱞ ᱠᱮᱜᱼᱟ, ᱱᱤᱛᱚᱜ ᱫᱚᱵᱚᱱ ᱦᱤᱡᱩᱜᱼᱟ ᱵᱚᱨᱛᱚᱢᱟᱱᱟᱜ ᱠᱟᱹᱢᱤ ᱨᱮ᱾ ᱵᱚᱨᱛᱚᱢᱟᱱᱟᱜ ᱠᱟᱹᱢᱤ ᱨᱮ ᱡᱩᱫᱤ ᱵᱚᱱ ᱦᱤᱡᱩᱜᱼᱟ, ᱢᱟᱱᱮ ᱵᱟᱠᱚ ᱢᱮᱱᱟ ᱯᱟᱥᱴ ᱵᱚᱱ ᱧᱮᱞ ᱠᱮᱜᱼᱟ, ᱱᱤᱛᱚᱜ ᱯᱨᱮᱡᱮᱱᱴ ᱵᱚᱱ ᱧᱮᱞᱟ᱾ ᱯᱨᱮᱡᱮᱱᱴ ᱨᱮ ᱡᱩᱫᱤ ᱵᱚᱱ ᱧᱮᱞᱟ, ᱮᱱᱠᱷᱟᱱ ᱯᱨᱮᱡᱮᱱᱴ ᱨᱮ ᱪᱮᱫ ᱥᱛᱷᱤᱛᱤ ᱛᱟᱵᱚᱱ ᱢᱮᱱᱟᱜᱼᱟ? ᱱᱤᱛᱚᱜ ᱫᱚ ᱟᱵᱚ ᱴᱷᱮᱱ ᱫᱚ ᱱᱟ ᱰᱟᱝᱨᱤ ᱠᱟᱰᱟ ᱦᱚᱸ ᱵᱟᱹᱱᱩᱜ ᱠᱚᱣᱟ, ᱢᱮᱨᱚᱢ ᱵᱷᱤᱰᱤ ᱦᱚᱸ ᱵᱟᱹᱱᱩᱜ ᱠᱚᱣᱟ, ᱥᱤᱢ ᱥᱩᱠᱨᱤ ᱦᱚᱸ ᱡᱟᱦᱟᱸ ᱞᱮᱠᱟ ᱢᱟᱛᱨᱟ ᱨᱮ ᱛᱟᱦᱮᱸ ᱫᱚᱨᱠᱟᱨ ᱛᱟᱦᱮᱸᱜᱼᱟ, ᱚᱱᱟ ᱦᱤᱥᱟᱹᱵ ᱛᱮᱫᱚ ᱪᱤᱞᱤ ᱦᱚᱸ ᱟᱵᱚ ᱴᱷᱮᱱ ᱫᱚ ᱱᱤᱛᱚᱜ ᱵᱚᱨᱛᱚᱢᱟᱱ ᱫᱚ ᱵᱟᱹᱱᱩᱜ ᱠᱚᱣᱟ᱾ ᱟᱨ ᱮᱱᱠᱷᱟᱱ ᱱᱚᱝᱠᱟᱛᱮ ᱟᱵᱚ ᱡᱟᱦᱟᱸ ᱜᱮ ᱛᱟᱦᱮᱸᱫ ᱟᱵᱚ ᱛᱟᱞᱟᱨᱮ ᱯᱷᱮᱨ ᱵᱮᱯᱟᱨ ᱦᱩᱭᱩᱜ ᱠᱟᱱ ᱛᱟᱦᱮᱸᱫ, ᱱᱚᱣᱟ ᱯᱷᱮᱨ ᱵᱮᱯᱟᱨ ᱠᱚᱦᱚᱸ ᱡᱮᱛᱮ ᱜᱚᱴᱟᱝ ᱯᱷᱮᱨ ᱵᱮᱯᱟᱨ ᱵᱚᱫᱚᱞ ᱟᱠᱟᱱᱟ᱾ ᱚᱱᱟ ᱥᱟᱶ ᱥᱟᱶᱛᱮ ᱱᱤᱛᱚᱜ ᱵᱚᱨᱛᱚᱢᱟᱱ ᱨᱮ ᱡᱟᱦᱟᱸ ᱜᱮ ᱯᱨᱚᱰᱟᱠᱴ ᱢᱮᱱᱟᱜᱼᱟ, ᱟᱵᱚ ᱱᱮᱪᱟᱨᱟᱞ ᱯᱨᱚᱰᱟᱠᱴ ᱭᱟ ᱡᱮᱱᱟᱨᱮᱞ ᱯᱨᱚᱰᱟᱠᱴ ᱡᱟᱦᱟᱸ ᱵᱚᱱ ᱢᱮᱱᱮᱫ ᱛᱟᱦᱮᱸᱫ, ᱟᱵᱚᱣᱟᱜ ᱚᱱᱟ ᱯᱨᱚᱰᱟᱠᱴ ᱠᱚᱦᱚᱸ ᱵᱟᱹᱱᱩᱜ ᱟᱹᱱᱤᱡ᱾ ᱢᱟᱲᱟᱝ ᱫᱚ ᱟᱵᱚᱣᱟᱜ ᱯᱨᱚᱰᱟᱠᱴ ᱛᱟᱦᱮᱸᱜᱼᱟ, ᱚᱱᱟ ᱯᱨᱚᱰᱟᱠᱴ ᱠᱚ ᱱᱤᱛᱚᱜ ᱫᱚ ᱵᱟᱹᱱᱩᱜ ᱟᱹᱱᱤᱡ᱾ ᱮᱱᱠᱷᱟᱱ ᱱᱤᱛᱚᱜ ᱪᱤᱠᱟᱹᱭᱮᱱᱟ, ᱮᱴᱟᱜ ᱦᱚᱲᱟᱜ ᱯᱨᱚᱰᱟᱠᱴ ᱡᱟᱹᱥᱛᱤ ᱛᱟᱨ ᱵᱚᱱ ᱤᱭᱟᱹ᱾ ᱢᱟᱲᱟᱝ ᱦᱚᱲ ᱵᱟᱠᱚ ᱥᱟᱵᱚᱱᱚᱜ ᱛᱟᱦᱮᱸᱫ, ᱭᱟ ᱟᱹᱰᱤ ᱠᱚᱢ ᱢᱟᱛᱨᱟ ᱨᱮᱠᱚ ᱥᱟᱵᱚᱱᱚᱜ ᱛᱟᱦᱮᱸᱫ, ᱱᱟᱲᱠᱟ ᱦᱟᱥᱟᱜ ᱛᱟᱦᱮᱸᱫ ᱠᱚ, ᱥᱮᱢᱯᱩ ᱵᱟᱠᱚ ᱞᱟᱜᱟᱣ ᱛᱟᱦᱮᱸᱫ᱾ ᱮᱱᱠᱷᱟᱱ ᱱᱚᱰᱮ ᱧᱮᱞ ᱵᱤᱱ, ᱥᱮᱢᱯᱩ ᱮᱴᱟᱜ ᱦᱚᱲᱮ ᱵᱮᱱᱟᱣᱮᱫᱼᱟ, ᱥᱟᱵᱚᱱ ᱮᱴᱟᱜ ᱦᱚᱲᱮ ᱵᱮᱱᱟᱣᱮᱫᱼᱟ᱾ ᱱᱚᱝᱠᱟᱛᱮ ᱡᱟᱦᱟᱸ ᱛᱤᱱᱟᱹᱝ ᱜᱮ ᱵᱤᱡᱽᱱᱮᱥ ᱫᱚ, ᱢᱟᱱᱮ ᱟᱹᱵᱤᱱᱟᱜ ᱟᱵᱚᱥᱭᱚᱠᱛᱟ, ᱡᱟᱦᱟᱸ ᱜᱮ ᱟᱹᱵᱤᱱᱟᱜ ᱞᱟᱹᱠᱛᱤᱭᱟᱱ ᱡᱤᱱᱤᱥ, ᱚᱲᱟᱜ ᱨᱮ ᱡᱤᱣᱤ ᱛᱟᱦᱮᱸ ᱞᱟᱹᱜᱤᱫ ᱪᱮ ᱯᱷᱮᱢᱤᱞᱤ ᱨᱮ ᱦᱚᱨᱚᱜ ᱵᱟᱸᱫᱮ ᱨᱮ, ᱥᱟᱱᱟᱢᱟᱜ ᱡᱤᱱᱤᱥ ᱨᱮ ᱟᱵᱚ ᱛᱮᱦᱮᱧ ᱮᱴᱟᱜ ᱦᱚᱲ ᱴᱷᱮᱱ ᱢᱮᱱᱟᱜ ᱵᱚᱱᱟ ᱰᱤᱯᱮᱱᱰᱮᱱᱴ᱾ ᱢᱟᱱᱮ ᱢᱟᱲᱟᱝ ᱤᱱᱰᱤᱯᱮᱱᱰᱮᱱᱴ ᱵᱚᱱ ᱛᱟᱦᱮᱸᱜᱼᱟ, ᱚᱠᱚᱭ ᱴᱷᱮᱱ ᱦᱚᱸ ᱰᱤᱯᱮᱱᱰᱮᱱᱴ ᱵᱟᱵᱚᱱ ᱛᱟᱦᱮᱸᱜᱼᱟ᱾ ᱟᱨ ᱱᱤᱛᱚᱜ ᱵᱚᱨᱛᱚᱢᱟᱱ ᱵᱚᱱ ᱧᱮᱞᱮᱜᱼᱟ, ᱡᱮᱛᱮᱱᱟᱜ ᱡᱤᱱᱤᱥ ᱨᱮ ᱟᱵᱚ ᱰᱤᱯᱮᱱᱰᱮᱱᱴ ᱢᱮᱱᱟᱜ ᱟᱠᱟᱫ ᱵᱚᱱᱟ᱾ ᱮᱱᱠᱷᱟᱱ ᱱᱚᱣᱟ ᱰᱤᱯᱮᱱᱰᱮᱱᱴ ᱠᱟᱨᱚᱱ ᱛᱮ ᱪᱤᱠᱟᱹᱜ ᱠᱟᱱᱟ, ᱟᱵᱚ ᱢᱤᱫᱴᱤᱡ ᱤᱠᱳᱱᱚᱢᱤᱠᱟᱞᱤ ᱵᱮᱠᱜᱨᱟᱣᱩᱱᱰ ᱯᱤᱪᱷᱮ ᱥᱮᱫ ᱵᱚᱱ ᱪᱟᱞᱟᱣ ᱤᱫᱤᱜ ᱠᱟᱱᱟ᱾ ᱪᱮᱫ ᱞᱮᱠᱟ ᱢᱟᱲᱟᱝ ᱡᱟᱦᱟᱸ ᱞᱮᱠᱟ ᱪᱟᱥᱵᱟᱥ ᱦᱩᱭᱩᱜ ᱠᱟᱱ ᱛᱟᱦᱮᱸᱫ, ᱚᱱᱠᱟ ᱪᱟᱥᱵᱟᱥ ᱦᱚᱸ ᱱᱤᱛᱚᱜ ᱵᱟᱝ ᱦᱩᱭᱩᱜ ᱠᱟᱱᱟ᱾ ᱫᱟᱹᱞ ᱵᱟᱵᱚᱱ ᱪᱟᱥᱮᱜᱼᱟ, ᱪᱷᱳᱞᱟ ᱵᱟᱵᱚᱱ ᱪᱟᱥᱮᱜᱼᱟ, ᱨᱟᱢᱲᱟ ᱵᱟᱵᱚᱱ ᱪᱟᱥᱮᱜᱼᱟ, ᱨᱟᱦᱮᱲ ᱵᱟᱵᱚᱱ ᱪᱟᱥᱮᱜᱼᱟ, ᱡᱚᱱᱰᱨᱟ ᱵᱟᱵᱚᱱ ᱪᱟᱥᱮᱜᱼᱟ, ᱜᱟᱹᱝᱜᱟᱹᱭ ᱵᱟᱵᱚᱱ ᱪᱟᱥᱮᱜᱼᱟ, ᱟᱹᱰᱤ ᱜᱟᱱ ᱨᱟᱢᱲᱟ, ᱨᱟᱦᱮᱲ, ᱟᱹᱰᱤ ᱜᱟᱱ ᱡᱤᱱᱤᱥ ᱢᱮᱱᱟᱜᱼᱟ ᱡᱟᱦᱟᱸ ᱵᱟᱵᱚᱱ ᱪᱟᱥᱮᱜᱼᱟ᱾ ᱥᱮᱫᱟᱭ ᱪᱟᱥ ᱡᱚᱠᱷᱚᱱ ᱫᱚ ᱱᱚᱣᱟ ᱠᱚ ᱠᱚᱨᱟᱜ ᱠᱟᱱ ᱛᱟᱦᱮᱸᱫ᱾ ᱠᱷᱟᱱ ᱡᱩᱫᱤ ᱱᱚᱝᱠᱟ ᱜᱮ ᱫᱤᱱ ᱯᱨᱚᱛᱤᱫᱤᱱ ᱡᱩᱫᱤ ᱟᱵᱚ ᱵᱟᱵᱚᱱ ᱩᱭᱦᱟᱹᱨᱟ ᱥᱟᱶᱛᱟ ᱥᱚᱢᱟᱡᱽ ᱨᱮ, ᱟᱨ ᱠᱷᱟᱹᱞᱤ ᱱᱚᱠᱨᱤ ᱪᱟᱹᱠᱨᱤ ᱮᱠᱞᱟ ᱠᱟᱛᱮᱫ ᱜᱮᱵᱚᱱ ᱩᱭᱦᱟᱹᱨᱟ ᱠᱤ ᱟᱵᱚ ᱵᱚᱱ ᱵᱟᱧᱪᱟᱜᱼᱟ ᱟᱨ ᱴᱟᱠᱟ ᱵᱚᱱ ᱠᱟᱢᱟᱣᱟ ᱟᱨ ᱚᱱᱟ ᱴᱟᱠᱟ ᱛᱮ ᱟᱵᱚᱣᱟᱜ ᱯᱷᱮᱢᱤᱞᱤ ᱪᱟᱞᱟᱜᱼᱟ, ᱚᱱᱠᱟ ᱯᱚᱥᱤᱵᱚᱞ ᱵᱟᱹᱱᱩᱜ ᱟᱹᱱᱤᱡ᱾ ᱱᱤᱛᱚᱜᱟᱜ ᱡᱩᱜᱽ ᱵᱚᱫᱚᱞ ᱟᱠᱟᱱᱟ᱾ ᱟᱵᱚ ᱡᱮᱛᱮᱱᱟᱜ ᱡᱤᱱᱤᱥ ᱵᱚᱱ ᱠᱤᱨᱤᱧᱮᱜᱼᱟ, ᱚᱠᱟ ᱠᱷᱚᱱ ᱵᱚᱱ ᱠᱤᱨᱤᱧᱮᱜᱼᱟ? ᱠᱟᱹᱦᱤ ᱱᱟ ᱠᱟᱹᱦᱤ ᱪᱷᱟᱹᱛᱤᱠ ᱯᱟᱴᱚᱠ ᱴᱷᱮᱱ ᱠᱷᱚᱱ ᱟᱹᱰᱤ ᱰᱷᱮᱨ ᱫᱚᱵᱚᱱ ᱠᱤᱨᱤᱧᱟ᱾ ᱟᱹᱰᱤ ᱜᱟᱱ ᱥᱟᱱᱛᱟᱲ ᱠᱚᱣᱟᱜ ᱫᱚ ᱫᱚᱠᱟᱱ ᱠᱚ ᱪᱮ ᱞᱟᱲᱠᱟ ᱠᱚᱣᱟᱜ, ᱢᱟᱦᱞᱮ ᱢᱩᱰᱟᱹ ᱠᱚᱣᱟᱜ ᱫᱚ ᱵᱟᱹᱱᱩᱜ ᱟᱹᱱᱤᱡ᱾ ᱟᱹᱛᱩ ᱠᱚᱨᱮ ᱦᱚᱸ, ᱵᱟᱡᱟᱨ ᱱᱟᱜᱟᱨ ᱨᱮᱢᱟ ᱮᱠᱫᱚᱢ ᱜᱮ ᱵᱟᱹᱱᱩᱜ ᱟᱹᱱᱤᱡ, ᱟᱹᱛᱩ ᱠᱚᱨᱮ ᱦᱚᱸ ᱵᱟᱹᱱᱩᱜ ᱟᱹᱱᱤᱡ᱾ ᱠᱤᱪᱷᱩ ᱠᱤᱪᱷᱩ ᱡᱟᱭᱜᱟ ᱱᱤᱛᱚᱜ ᱱᱟᱦᱟᱜ ᱯᱨᱚᱭᱟᱥ ᱡᱩᱢᱤᱫ ᱛᱮ ᱮᱦᱚᱵ ᱟᱠᱟᱱᱟ, ᱡᱩᱢᱤᱫ ᱜᱟᱶᱛᱟ ᱛᱮᱠᱤᱱ ᱚᱱᱟ ᱠᱤᱱ ᱠᱟᱹᱢᱤᱭᱮᱫᱼᱟ᱾ ᱟᱨ ᱠᱤᱪᱷᱩ ᱠᱤᱪᱷᱩ ᱚᱞ ᱢᱮᱱᱟᱜᱼᱟ, ᱚᱞ ᱨᱮᱱᱟᱜ ᱦᱚᱸ ᱠᱟᱹᱢᱤ ᱪᱟᱞᱟᱜ ᱠᱟᱱᱟ᱾ ᱟᱹᱰᱤ ᱠᱤᱪᱷᱩ ᱠᱤᱪᱷᱩ ᱦᱚᱲ ᱠᱚ ᱢᱮᱱᱟᱜ ᱠᱚᱣᱟ ᱟᱵᱚ ᱪᱷᱮᱛᱨᱚ ᱨᱮᱠᱚ ᱠᱟᱹᱢᱤᱭᱮᱫᱼᱟ, ᱟᱞᱟᱜᱽ ᱟᱞᱟᱜᱽ ᱪᱷᱮᱛᱨᱚ ᱨᱮ᱾ ᱠᱷᱟᱱ ᱱᱚᱝᱠᱟ ᱟᱵᱚᱣᱟᱜ ᱯᱨᱚᱭᱟᱥ ᱠᱟᱱᱟ, ᱟᱵᱚᱨᱮᱱ ᱦᱚᱲ ᱠᱚ ᱱᱚᱣᱟ ᱯᱨᱮᱨᱤᱛ ᱟᱨ ᱪᱮ ᱵᱟᱝ ᱢᱳᱴᱤᱵᱷᱮᱴ ᱨᱮᱱᱟᱜ ᱵᱚᱱ ᱪᱮᱥᱴᱟᱭᱮᱫᱼᱟ᱾ ᱡᱟᱦᱟᱸᱭ ᱜᱮ ᱢᱮᱱᱟᱜ ᱟᱠᱟᱫ ᱵᱚᱱᱟ, ᱠᱤᱪᱷᱩ ᱜᱟᱱ ᱡᱩᱫᱤ ᱟᱵᱚ ᱴᱷᱮᱱ ᱯᱩᱸᱡᱤ ᱠᱚ ᱢᱮᱱᱟᱜ ᱟᱠᱟᱫ, ᱠᱚᱢ ᱥᱮ ᱠᱚᱢ ᱥᱚᱵᱽᱡᱤ ᱨᱮᱦᱚᱸ ᱟᱹᱠᱷᱨᱤᱧ ᱢᱟ᱾ ᱟᱹᱞᱤᱧᱟᱜ ᱠᱟᱛᱷᱟ ᱞᱤᱧ ᱞᱟᱹᱭᱮᱫᱼᱟ, ᱮᱴ ᱯᱨᱮᱡᱮᱱᱴ ᱨᱮᱱᱟᱝ ᱟᱹᱞᱤᱧ ᱥᱩᱱᱩᱢ ᱞᱤᱧ ᱟᱹᱠᱷᱨᱤᱧᱟ᱾ ᱢᱚᱛᱞᱚᱵ ᱠᱤᱪᱷᱩ ᱜᱟᱱ ᱢᱚᱦᱤᱞᱟ ᱥᱚᱢᱤᱛᱤ ᱠᱚ ᱥᱟᱶ, 50ᱴᱤ ᱜᱟᱱ ᱢᱚᱦᱤᱞᱟ ᱥᱚᱢᱤᱛᱤ ᱢᱮᱱᱟᱜ ᱠᱚᱣᱟ᱾ ᱟᱫᱚ 50ᱴᱤ ᱢᱚᱦᱤᱞᱟ ᱥᱚᱢᱤᱛᱤ ᱥᱟᱶ ᱥᱩᱱᱩᱢ ᱨᱮᱱᱟᱝ ᱟᱹᱞᱤᱧᱟᱜ ᱯᱷᱮᱨ ᱵᱮᱯᱟᱨ ᱢᱮᱱᱟᱜᱼᱟ᱾ ᱥᱩᱱᱩᱢ, ᱥᱟᱥᱟᱝ ᱢᱚᱥᱞᱟ, ᱡᱟᱦᱟᱸ ᱜᱮ ᱡᱚᱢ ᱨᱮᱱᱟᱝ ᱡᱤᱱᱤᱥ ᱠᱟᱱᱟ, ᱱᱚᱣᱟ ᱠᱚ ᱜᱨᱳᱥᱟᱨᱤᱡ ᱨᱮᱱᱟᱝ ᱩᱱᱠᱩ ᱥᱟᱶ ᱟᱹᱞᱤᱧᱟᱜ ᱥᱮᱞ ᱯᱟᱨᱪᱮᱡᱽ ᱦᱩᱭᱩᱜ ᱠᱟᱱᱟ᱾ ᱟᱨ ᱱᱩᱠᱩ ᱠᱚ ᱟᱠᱚ ᱟᱠᱚ 15ᱴᱤ ᱠᱟᱛᱮᱫ ᱢᱚᱦᱤᱞᱟ ᱥᱚᱢᱤᱛᱤ ᱛᱟᱦᱮᱱᱟ ᱠᱚ᱾ ᱮᱱᱠᱷᱟᱱ ᱟᱹᱵᱤᱱ ᱟᱱᱫᱟᱡᱟ ᱞᱟᱜᱟᱣ ᱵᱤᱱ, ᱢᱤᱫᱴᱤᱡ ᱢᱚᱦᱤᱞᱟ ᱥᱚᱢᱤᱛᱤ ᱨᱮ 15ᱴᱤ ᱠᱚ ᱛᱟᱦᱮᱱᱟ᱾ ᱮᱱᱠᱷᱟᱱ 50ᱴᱤ ᱢᱚᱦᱤᱞᱟ ᱥᱚᱢᱤᱛᱤ ᱥᱟᱶ ᱵᱤᱱ ᱠᱟᱹᱢᱤᱭᱟ, ᱮᱱᱠᱷᱟᱱ 15 ᱯᱟᱸᱪᱮ 75, ᱢᱚᱛᱞᱚᱵ ᱮᱱᱠᱷᱟᱱ ᱩᱭᱦᱟᱹᱨ ᱵᱤᱱ, 750 ᱚᱲᱟᱜ ᱥᱟᱶ ᱟᱹᱵᱤᱱ ᱵᱤᱱ ᱡᱩᱲᱟᱹᱣ ᱟᱠᱟᱱᱟ᱾ 750 ᱚᱲᱟᱜ ᱨᱮ ᱡᱩᱫᱤ 2 ᱞᱤᱴᱟᱨ ᱦᱚᱸ ᱢᱟᱹᱦᱱᱟᱹ ᱨᱮ ᱥᱩᱱᱩᱢ ᱠᱚ ᱢᱟᱱᱮ ᱞᱟᱜᱟᱣᱮᱫᱼᱟ ᱠᱚ, ᱮᱱᱠᱷᱟᱱ ᱫᱚ 1400 ᱠᱮ ᱟᱥᱯᱟᱥ, 1400 ᱞᱤᱴᱟᱨ ᱠᱮ ᱟᱥᱯᱟᱥ ᱪᱟᱞᱟᱜ ᱠᱟᱱᱟ᱾ ᱡᱩᱫᱤ ᱯᱟᱨ ᱞᱤᱴᱟᱨ ᱡᱩᱫᱤ 5 ᱨᱩᱯᱤᱭᱟ ᱦᱚᱸ ᱚᱰᱚᱠ ᱟᱹᱵᱤᱱ ᱠᱟᱱᱟ, ᱮᱱᱠᱷᱟᱱ 14 ᱯᱟᱸᱪᱮ ᱵᱤᱱ ᱴᱷᱤᱠᱟᱹᱭ ᱵᱤᱱ ᱛᱤᱱᱟᱹᱜ ᱦᱩᱭᱩᱜ ᱠᱟᱱᱟ᱾ ᱠᱷᱟᱱ ᱚᱱᱟ ᱟᱵᱚᱨᱮᱱ ᱦᱚᱲ ᱴᱷᱤᱠᱟᱹ ᱫᱚᱨᱠᱟᱨ, ᱡᱟᱦᱟᱸ ᱵᱟᱝ ᱡᱟᱦᱟᱸ᱾ ᱮᱱᱠᱷᱟᱱ ᱟᱵᱚᱣᱟᱜ ᱞᱳᱠᱟᱞ ᱛᱮᱦᱮᱧ ᱱᱚᱣᱟ ᱡᱟᱦᱟᱸ ᱢᱳᱴᱤᱵᱷ ᱠᱟᱱᱟ, ᱛᱮᱦᱮᱧᱟᱜ ᱴᱚᱯᱤᱠ ᱠᱟᱱᱟ business in local area. Local area ᱨᱮ ᱪᱮᱫ ᱪᱮᱫ ᱵᱚᱱ ᱵᱤᱡᱽᱱᱮᱥ ᱫᱟᱲᱮᱭᱟᱜᱼᱟ? ᱡᱩᱫᱤ ᱟᱵᱚ ᱴᱷᱮᱱ ᱟᱹᱰᱤ ᱰᱷᱮᱨ ᱤᱠᱳᱱᱚᱢᱤ ᱵᱟᱹᱱᱩᱜᱼᱟ, ᱢᱚᱛᱞᱚᱵ ᱟᱵᱚ ᱯᱷᱟᱭᱱᱟᱱᱥᱤᱭᱟᱞᱤ ᱯᱨᱚᱵᱞᱮᱢ ᱢᱮᱱᱟᱜᱼᱟ, ᱮᱱᱠᱷᱟᱱ ᱡᱟᱦᱟᱸ ᱞᱮᱠᱟ ᱥᱚᱵᱽᱡᱤ, ᱚᱱᱟ ᱪᱷᱳᱴᱟ ᱪᱷᱳᱴᱟ ᱠᱟᱱᱟ, ᱥᱚᱵᱽᱡᱤ ᱵᱚᱱ ᱟᱹᱠᱷᱨᱤᱧ ᱫᱟᱲᱮᱭᱟᱜᱼᱟ᱾ ᱥᱮᱞᱩᱱ ᱨᱮ ᱟᱹᱰᱤ ᱦᱚᱲ ᱩᱵ ᱠᱚ ᱜᱮᱫᱚᱜ ᱠᱟᱱ ᱜᱮᱭᱟ᱾ ᱱᱚᱣᱟ ᱟᱹᱛᱩ ᱠᱚᱨᱮ ᱠᱚᱲᱟ ᱜᱤᱫᱽᱨᱟᱹ ᱠᱚ ᱥᱮᱞᱩᱱ ᱨᱮ ᱩᱵ ᱠᱚᱫᱚ ᱠᱚ ᱜᱮᱫ ᱫᱟᱲᱮᱭᱟᱠᱚ ᱠᱟᱱ ᱜᱮᱭᱟ, ᱟᱹᱛᱩ ᱨᱮᱦᱚᱸ ᱠᱚ ᱜᱮᱫᱚᱜ ᱠᱟᱱᱟ᱾ ᱠᱷᱟᱱ ᱱᱚᱝᱠᱟ ᱠᱟᱛᱮ ᱠᱚᱢ ᱥᱮ ᱠᱚᱢ ᱟᱹᱛᱩ ᱨᱮ ᱢᱤᱫᱴᱤᱡ ᱜᱟᱱ ᱥᱮᱞᱩᱱ ᱦᱚᱸᱠᱚ ᱠᱷᱩᱞᱟᱹᱣ ᱫᱟᱲᱮᱭᱟᱜᱼᱟ᱾ ᱟᱨ ᱚᱱᱠᱟ ᱠᱟᱛᱮ ᱟᱨᱚ ᱟᱹᱰᱤ ᱜᱟᱱ ᱡᱤᱱᱤᱥ, ᱪᱷᱳᱴᱟ ᱪᱷᱳᱴᱟ ᱡᱤᱱᱤᱥ ᱵᱚᱱ, ᱡᱟᱦᱟᱸᱛᱮ ᱦᱚᱲᱟᱜ ᱚᱵᱚᱥᱛᱷᱟ, ᱡᱟᱦᱟᱸ ᱞᱮᱠᱟ ᱴᱤᱭᱩᱥᱚᱱ, ᱛᱮᱦᱮᱧ ᱜᱤᱫᱽᱨᱟᱹ ᱴᱤᱭᱩᱥᱚᱱ ᱠᱚ ᱯᱟᱲᱦᱟᱜ ᱠᱟᱱᱟ, ᱱᱚᱣᱟ ᱦᱚᱸ ᱵᱤᱡᱽᱱᱮᱥ ᱨᱮ ᱢᱤᱫᱴᱤᱡ ᱢᱚᱰᱮᱞ ᱠᱟᱱ ᱜᱮᱭᱟ᱾ ᱟᱞᱮ ᱯᱚᱸᱰᱮ ᱦᱟᱥᱟ ᱨᱮ ᱢᱤᱫᱴᱤᱡ ᱢᱮᱱᱟᱭᱟ, ᱟᱥᱛᱤᱠ ᱢᱟᱦᱟᱛᱚ ᱧᱩᱛᱩᱢ ᱛᱟᱭ, ᱢᱟᱦᱟᱛᱚ ᱠᱚᱲᱟ ᱜᱤᱫᱽᱨᱟᱹ ᱠᱟᱱᱟ, ᱟᱫᱚ ᱥᱟᱱᱛᱟᱲ ᱛᱮ ᱟᱹᱰᱤ ᱪᱮᱦᱨᱟ ᱨᱚᱲᱟ᱾ ᱩᱱᱤ ᱜᱤᱫᱽᱨᱟᱹ ISC ᱯᱟᱥ ᱠᱟᱛᱮ ᱡᱚᱠᱷᱚᱱ ᱤᱱᱴᱟᱨ ᱥᱟᱭᱮᱱᱥ ᱛᱮ ᱯᱟᱥ ᱠᱮᱜᱼᱟᱭ, ᱩᱱᱤ ᱱᱚᱣᱟ ᱞᱟᱭᱤᱱ ᱜᱮ ᱥᱟᱵ ᱠᱮᱜᱼᱟᱭ᱾ ᱩᱱᱤ ᱢᱮᱱ ᱠᱮᱜᱼᱟᱭ, "ᱤᱧ ᱵᱟᱹᱧ ᱱᱚᱠᱨᱤᱭᱟ, ᱵᱟᱹᱧ ᱪᱟᱹᱠᱨᱤᱭᱟ, ᱤᱧ ᱡᱟᱦᱟᱸ ᱞᱮᱠᱟ ᱯᱷᱟᱨᱥᱴ ᱰᱤᱵᱤᱡᱚᱱ ᱛᱮᱧ ᱯᱟᱥ ᱟᱠᱟᱱᱟ, ᱤᱧ ᱱᱚᱝᱠᱟ ᱜᱮ ᱜᱤᱫᱽᱨᱟᱹᱧ ᱯᱟᱥ ᱠᱚᱣᱟ᱾" ᱤᱧᱟᱹᱜ ᱡᱟᱦᱟᱸ ᱟᱭᱰᱤᱭᱳᱞᱚᱡᱤ ᱛᱮ ᱤᱧᱤᱧ ᱯᱟᱥ ᱮᱱᱟ ᱯᱷᱟᱨᱥᱴ ᱰᱤᱵᱷᱤᱡᱚᱱ ᱛᱮ, ᱪᱮ ᱵᱟᱠᱷᱟᱱ ᱥᱮᱠᱮᱱᱰ ᱰᱤᱵᱷᱤᱡᱚᱱ, ᱡᱟᱦᱟᱸ ᱞᱮᱠᱟ ᱜᱮ ᱤᱧ ᱯᱟᱨᱥᱮᱱᱴᱮᱡᱽ ᱤᱧ ᱟᱹᱜᱩ ᱠᱮᱫᱟ, ᱚᱱᱠᱟ ᱜᱮ ᱡᱮᱢᱚᱱ ᱜᱤᱫᱽᱨᱟᱹ ᱠᱚ ᱯᱟᱥᱚᱜ ᱢᱟ᱾ ᱟᱨ ᱩᱱᱤ ᱠᱚᱢ ᱥᱮ ᱠᱚᱢ 2007 ᱠᱚᱨᱮ ᱠᱷᱚᱱ ᱜᱤᱫᱽᱨᱟᱹ ᱯᱟᱲᱦᱟᱣ ᱮ ᱮᱦᱚᱵ ᱠᱮᱜᱼᱟ᱾ ᱯᱟᱞᱮᱫ ᱤᱧᱟᱹᱜ ᱩᱭᱦᱟᱹᱨ ᱛᱮ ᱩᱱᱟᱹᱜ ᱵᱟᱹᱞᱤᱧ ᱩᱭᱦᱟᱹᱨᱮᱜᱼᱟ, 7 ᱠᱚᱨᱮ ᱠᱷᱚᱱ ᱱᱤᱛᱚᱜ ᱮᱴ ᱯᱨᱮᱡᱮᱱᱴ ᱦᱟᱹᱵᱤᱡ ᱮ ᱯᱟᱲᱦᱟᱣ ᱠᱚᱣᱟ᱾ ᱛᱮᱦᱮᱧ 400 ᱥᱮ 500 ᱥᱴᱩᱰᱮᱱᱴ ᱛᱟᱭ ᱢᱮᱱᱟᱜ ᱠᱚᱣᱟ, ᱚᱯᱷᱞᱟᱭᱤᱱ ᱟᱨ ᱚᱱᱞᱟᱭᱤᱱ ᱦᱚᱸ ᱯᱟᱲᱦᱟᱣ ᱠᱚᱜᱮᱭᱟ, ᱟᱹᱰᱤ ᱰᱷᱮᱨ ᱥᱴᱩᱰᱮᱱᱴ᱾ ᱩᱱᱤ ᱦᱚᱲ ᱛᱮᱦᱮᱧ ᱱᱚᱠᱨᱤ ᱦᱚᱸ ᱵᱟᱭ ᱱᱚᱠᱨᱤ ᱠᱟᱱᱟ, ᱪᱟᱹᱠᱨᱤ ᱦᱚᱸ ᱵᱟᱝᱟ, ᱩᱱᱤ ᱠᱟᱨ ᱛᱮ ᱫᱟᱬᱟᱱᱟ᱾ ᱮᱱᱠᱷᱟᱱ ᱱᱚᱣᱟ ᱥᱮᱠᱴᱚᱨ ᱠᱚ ᱯᱩᱨᱟᱹ ᱠᱷᱟᱹᱞᱤ ᱜᱮ ᱢᱮᱱᱟᱜᱼᱟ, ᱮᱡᱩᱠᱮᱥᱚᱱ ᱥᱮᱠᱴᱚᱨ ᱢᱮᱱᱟᱜᱼᱟ ᱯᱩᱨᱟᱹ ᱠᱷᱟᱹᱞᱤ ᱜᱮ, ᱜᱨᱚᱥᱟᱨᱤ ᱥᱮᱠᱴᱚᱨ ᱠᱷᱟᱹᱞᱤ ᱜᱮ ᱢᱮᱱᱟᱜᱼᱟ᱾ ᱟᱨᱚ ᱯᱷᱮᱨ ᱵᱮᱯᱟᱨ, ᱢᱮᱨᱚᱢ ᱵᱷᱤᱰᱤ ᱨᱮᱱᱟᱝ ᱯᱷᱮᱨ ᱵᱮᱯᱟᱨ, ᱟᱹᱰᱤ ᱜᱟᱱ ᱡᱤᱱᱤᱥ ᱢᱮᱱᱟᱜᱼᱟ, ᱡᱟᱦᱟᱸ ᱪᱷᱳᱴᱟ ᱠᱷᱚᱱ ᱪᱷᱳᱴᱟ ᱢᱟᱛᱨᱟ ᱢᱤᱫᱴᱤᱡ ᱯᱮᱱᱥᱤᱞ ᱦᱚᱸᱵᱤᱱ ᱟᱹᱠᱷᱨᱤᱧ ᱠᱚᱣᱟ ᱥᱮ, 50ᱴᱤ ᱥᱠᱩᱞ ᱨᱮ ᱟᱹᱵᱤᱱ ᱴᱟᱨᱜᱮᱴ ᱵᱤᱱ, 50ᱴᱤ ᱥᱠᱩᱞ ᱥᱩᱨ ᱨᱮ ᱟᱹᱵᱤᱱ ᱫᱚᱠᱟᱱ ᱠᱷᱩᱞᱟᱹᱣ ᱠᱟᱜ ᱵᱤᱱ, ᱤᱫᱤᱭᱟᱠᱚ ᱵᱤᱱ ᱜᱤᱫᱽᱨᱟᱹ, ᱟᱨ ᱢᱮᱛᱟ ᱠᱚ ᱵᱤᱱ, "ᱱᱩᱠᱩ ᱵᱟᱹᱵᱩ ᱯᱮᱱᱥᱤᱞ ᱟᱯᱮ ᱱᱚᱰᱮ ᱠᱷᱚᱱ ᱛᱟᱵᱚ ᱦᱟᱛᱟᱣ ᱯᱮ, ᱟᱯᱮ 1 ᱨᱩᱯᱤᱭᱟ ᱛᱮᱯᱮ ᱦᱟᱛᱟᱣ ᱠᱚᱣᱟ, ᱤᱧ 75 ᱯᱚᱭᱥᱟ ᱛᱮ, ᱢᱟᱱᱮ ᱟᱨ ᱪᱚᱠᱞᱮᱴ ᱦᱚᱸᱧ ᱮᱢ ᱛᱚᱨᱟ ᱟᱯᱮᱭᱟ ᱚᱱᱟ ᱥᱟᱶᱛᱮ᱾" ᱠᱷᱟᱱ ᱱᱚᱝᱠᱟ ᱛᱮ ᱟᱹᱰᱤ ᱜᱟᱱ ᱪᱷᱮᱛᱨᱚ ᱨᱮ ᱟᱵᱚᱣᱟᱜ ᱠᱟᱹᱢᱤ ᱫᱟᱲᱮᱭᱟᱜᱼᱟ ᱵᱚᱱ᱾ ᱱᱚᱝᱠᱟ ᱱᱚᱝᱠᱟ ᱛᱮ ᱡᱩᱫᱤ ᱵᱚᱱ ᱧᱮᱞᱟ, ᱟᱹᱰᱤ ᱜᱟᱱ ᱜᱨᱚᱥᱟᱨᱤᱡ ᱨᱮᱦᱚᱸ ᱵᱚᱱ ᱠᱟᱹᱢᱤ ᱫᱟᱲᱮᱭᱟᱜᱼᱟ, ᱦᱮᱞᱛᱷ ᱨᱮᱵᱚᱱ ᱠᱟᱹᱢᱤ ᱫᱟᱲᱮᱭᱟᱜᱼᱟ᱾ ᱱᱚᱝᱠᱟ ᱱᱚᱣᱟ ᱢᱟ ᱯᱨᱚᱰᱟᱠᱴ, ᱱᱤᱛᱚᱜ ᱢᱟᱞᱤᱧ ᱜᱟᱞᱢᱟᱨᱟᱣ ᱠᱮᱫ ᱯᱨᱚᱰᱟᱠᱴ᱾ ᱟᱵᱚ ᱦᱩᱭᱩᱜ ᱠᱟᱱᱟ ᱵᱟᱨᱭᱟ ᱵᱤᱡᱽᱱᱮᱥ, ᱵᱤᱡᱽᱱᱮᱥ ᱫᱚ ᱫᱚ ᱯᱨᱚᱠᱟᱨ ᱢᱮᱱᱟᱜᱼᱟ, ᱢᱤᱫᱴᱤᱡ ᱯᱨᱚᱰᱟᱠᱴ ᱢᱮᱱᱟᱜᱼᱟ ᱟᱨ ᱢᱤᱫᱴᱤᱡ ᱥᱟᱨᱵᱷᱤᱥ ᱢᱮᱱᱟᱜᱼᱟ᱾ ᱟᱵᱚ ᱥᱟᱨᱵᱷᱤᱥ ᱥᱮᱠᱴᱚᱨ ᱨᱮ ᱚᱠᱚᱭ ᱦᱚᱸ ᱵᱟᱵᱚᱱ ᱪᱟᱞᱟᱜ ᱠᱟᱱᱟ᱾ ᱥᱟᱨᱵᱷᱤᱥ ᱫᱚ ᱜᱚᱨᱢᱮᱱᱴ ᱥᱟᱨᱵᱷᱤᱥ ᱫᱚ ᱵᱟᱹᱞᱤᱧ ᱢᱮᱱᱮᱫᱼᱟ, ᱡᱟᱦᱟᱸ ᱞᱮᱠᱟ ᱛᱮᱦᱮᱧ ᱟᱯᱮ ᱟᱹᱞᱤᱧᱟᱜ ᱠᱟᱛᱷᱟ ᱯᱮ ᱟᱸᱡᱚᱢᱮᱫᱼᱟ, ᱱᱚᱣᱟ ᱫᱚ ᱦᱩᱭᱩᱜ ᱠᱟᱱᱟ ᱟᱹᱞᱤᱧ ᱥᱟᱨᱵᱷᱤᱥ ᱞᱤᱧ ᱯᱨᱚᱵᱷᱟᱭᱤᱰ ᱟᱯᱮ ᱠᱟᱱᱟ, ᱟᱯᱮ ᱞᱤᱥᱱᱟᱨ ᱠᱟᱱᱟ ᱯᱮ, ᱢᱚᱛᱞᱚᱵ ᱯᱮ ᱪᱮᱫᱚᱜ ᱠᱟᱱᱟ ᱯᱮ, ᱭᱟ ᱪᱮᱫ ᱟᱠᱟᱱ ᱨᱮᱦᱚᱸ ᱯᱮ ᱟᱯᱮ ᱮᱠᱥᱯᱤᱨᱤᱭᱮᱱᱥ ᱯᱮ ᱜᱮᱱ ᱮᱜᱼᱟ ᱠᱤ ᱢᱤᱫᱴᱤᱡ ᱦᱚᱲᱟᱜ ᱮᱠᱥᱯᱤᱨᱤᱭᱮᱱᱥ ᱪᱮᱫ ᱠᱟᱱᱟ᱾ ᱮᱱᱠᱷᱟᱱ ᱟᱵᱚᱣᱟᱜ ᱡᱟᱦᱟᱸ ᱮᱠᱥᱯᱤᱨᱤᱭᱮᱱᱥ ᱠᱟᱱᱟ, ᱛᱮᱦᱮᱧ ᱟᱵᱚᱣᱟᱜ ᱮᱠᱥᱯᱤᱨᱤᱭᱮᱱᱥ ᱵᱟᱵᱚᱱ ᱥᱮᱞ ᱫᱟᱲᱮᱭᱟᱜ ᱠᱟᱱᱟ᱾ ᱠᱟᱨᱚᱱ ᱱᱚᱞᱮᱡᱽ ᱦᱚᱸ ᱡᱩᱫᱤ ᱢᱮᱱᱟᱜᱼᱟ, ᱡᱟᱦᱟᱸᱭᱟᱜ ᱜᱮ ᱡᱟᱦᱟᱸ ᱪᱷᱮᱛᱨᱚ ᱨᱮᱜᱮ ᱱᱚᱞᱮᱡᱽ ᱛᱟᱦᱮᱱ ᱜᱮᱭᱟ ᱡᱮᱛᱮ ᱦᱚᱲᱟᱜ ᱜᱮ, ᱚᱱᱟ ᱱᱚᱞᱮᱡᱽ ᱜᱮ ᱯᱨᱚᱰᱟᱠᱴ ᱵᱮᱱᱟᱣ ᱯᱮ, ᱢᱚᱛᱞᱚᱵ ᱠᱟᱜᱚᱡᱽ ᱨᱮ ᱟᱬᱜᱚᱭ ᱢᱮ, ᱰᱚᱠᱩᱢᱮᱱᱴᱥ ᱨᱮ ᱵᱮᱱᱟᱣ ᱢᱮ, ᱭᱟ ᱱᱚᱝᱠᱟᱱ ᱥᱮᱢᱤᱱᱟᱨ ᱠᱚ ᱠᱚᱨᱟᱣ ᱢᱮ, ᱮᱱᱠᱷᱟᱱ ᱱᱚᱣᱟ ᱛᱮ ᱪᱤᱠᱟᱹᱜᱼᱟ? ᱦᱚᱲᱮ ᱢᱳᱴᱤᱵᱷᱮᱴ ᱫᱟᱲᱮᱭᱟᱠᱚᱣᱟ᱾ ᱛᱚ ᱱᱚᱣᱟ ᱡᱤᱱᱤᱥ ᱠᱚ ᱠᱟᱹᱡ ᱠᱟᱹᱡ ᱡᱩᱫᱤ ᱵᱚᱱ ᱠᱟᱹᱢᱤᱭᱟ, ᱟᱹᱰᱤ ᱢᱟᱨᱟᱝ ᱞᱟᱨᱡᱽ ᱥᱠᱮᱞ ᱨᱮᱫᱚ ᱵᱟᱭ ᱠᱟᱹᱢᱤᱭᱟ᱾ ᱵᱤᱡᱽᱱᱮᱥ ᱱᱚᱝᱠᱟᱱ ᱡᱤᱱᱤᱥ ᱠᱟᱱᱟ, ᱢᱟᱨᱣᱟᱲᱤ ᱠᱚ ᱢᱟᱲᱟᱝ ᱡᱟᱦᱟᱸ ᱞᱮᱠᱟ ᱢᱤᱫᱴᱤᱡ ᱵᱤᱦᱟᱨᱤ ᱪᱮᱫ ᱞᱮᱠᱟ ᱠᱚ ᱵᱤᱡᱽᱱᱮᱥᱟ, ᱟᱞᱮ ᱱᱚᱰᱮ ᱞᱤᱧ ᱞᱟᱹᱭ ᱟᱯᱮ ᱠᱷᱟᱱ, ᱟᱹᱞᱤᱧ ᱫᱚ ᱥᱩᱱᱫᱚᱨᱱᱚᱜᱚᱨ ᱠᱚᱸᱰᱮᱦᱟᱥᱟ ᱞᱤᱧ ᱛᱟᱦᱮᱱᱟ᱾ ᱱᱚᱰᱮ ᱥᱩᱱᱫᱚᱨᱱᱚᱜᱚᱨ 96 ᱠᱚᱨᱮ ᱫᱚ ᱪᱤᱞᱤ ᱦᱚᱸ ᱵᱟᱠᱚ ᱛᱟᱦᱮᱸᱜᱼᱟ᱾ ᱮᱱᱠᱷᱟᱱ ᱟᱹᱰᱤ ᱜᱟᱱ ᱟᱱᱟᱵᱟᱫ ᱵᱤᱦᱟᱨ ᱥᱚᱨᱠᱟᱨ ᱛᱟᱦᱮᱸᱜᱼᱟ, ᱠᱷᱟᱥ ᱡᱟᱭᱜᱟ ᱦᱚᱸ ᱛᱟᱦᱮᱸᱜᱼᱟ᱾ ᱟᱫᱚ ᱠᱤᱪᱷᱩ ᱜᱟᱱ ᱵᱤᱦᱟᱨᱤ ᱫᱚ ᱵᱤᱦᱟᱨ ᱠᱚᱨᱮ ᱠᱷᱚᱱ ᱠᱚ ᱦᱮᱡ ᱮᱱᱟ ᱟᱨ ᱱᱚᱰᱮ ᱠᱚ ᱛᱟᱦᱮᱸ ᱠᱚ ᱮᱦᱚᱵ ᱠᱮᱜᱼᱟ᱾ ᱡᱮᱛᱮ ᱠᱷᱚᱱ ᱢᱟᱲᱟᱝ ᱫᱚ ᱢᱤᱫᱴᱤᱡ ᱛᱟᱦᱮᱱᱟᱠᱚ ᱡᱟᱹᱯᱩᱫ ᱚᱲᱟᱜ ᱠᱚ ᱵᱮᱱᱟᱣ ᱠᱮᱜᱼᱟ, ᱢᱤᱫᱴᱤᱡ ᱜᱟᱹᱭ ᱠᱚ ᱟᱹᱜᱩ ᱛᱟᱨᱟ ᱞᱮᱫᱮᱭᱟ, ᱭᱟ ᱠᱚ ᱠᱤᱨᱤᱧ ᱠᱮᱫᱮᱭᱟ, ᱩᱱᱤ ᱠᱚ ᱫᱚᱦᱚ ᱠᱮᱫᱮᱭᱟ᱾ ᱩᱱᱤ ᱠᱚ ᱫᱚᱦᱚ ᱠᱮᱫᱮᱭᱟ, ᱩᱱᱤ ᱜᱟᱹᱭ ᱡᱟᱦᱟᱸ ᱛᱤᱱᱟᱹᱜ ᱢᱟᱨᱟᱝ ᱛᱮᱠᱚ ᱛᱚᱞ ᱠᱟᱭᱟ, ᱩᱱᱟᱹᱜ ᱢᱟᱨᱟᱝ ᱛᱮ ᱩᱱᱤ ᱟᱹᱛᱤᱧᱟᱭ ᱟᱨ ᱩᱱᱤ ᱜᱟᱹᱭ ᱵᱟᱹᱭ ᱵᱟᱹᱭ ᱛᱮ ᱢᱟᱨᱟᱝ ᱮᱱᱟᱭ᱾ ᱯᱷᱤᱨ ᱩᱱᱤ ᱜᱟᱹᱭᱟᱜ ᱛᱚᱣᱟ ᱠᱚ ᱟᱹᱠᱷᱨᱤᱧ᱾ ᱛᱚᱣᱟ ᱟᱹᱠᱷᱨᱤᱧ ᱟᱹᱠᱷᱨᱤᱧ ᱛᱮ ᱱᱤᱛᱚᱜ ᱛᱮᱦᱮᱧᱟᱜ ᱰᱮᱴ ᱨᱮ ᱠᱷᱟᱹᱞᱤ ᱛᱚᱣᱟ ᱟᱹᱠᱷᱨᱤᱧ ᱛᱮᱜᱮ ᱩᱱᱠᱩᱣᱟᱜ ᱵᱤᱞᱰᱤᱝ ᱢᱮᱱᱟᱜᱼᱟ᱾ ᱟᱨ ᱡᱟᱦᱟᱸᱭ ᱦᱚᱲ ᱠᱚ ᱥᱟᱱᱛᱟᱲ ᱞᱟᱲᱠᱟ ᱢᱟᱦᱞᱮ ᱢᱩᱰᱟᱹ ᱠᱚ ᱠᱟᱱᱟ ᱠᱚ, ᱱᱩᱠᱩ ᱫᱚ ᱚᱸᱰᱮ ᱠᱷᱚᱱ ᱛᱚᱣᱟ ᱠᱤᱨᱤᱧ ᱠᱤᱨᱤᱧ ᱛᱮ ᱟᱠᱚ ᱫᱚ ᱚᱱᱟ ᱚᱲᱟᱜ ᱨᱮᱜᱮ ᱚᱱᱠᱟ ᱜᱮ ᱢᱮᱱᱟᱜ ᱟᱠᱟᱫ ᱠᱚᱣᱟ, ᱩᱱᱠᱩᱣᱟᱜ ᱫᱚ ᱪᱮᱫ ᱦᱚᱸ ᱵᱚᱫᱚᱞ ᱵᱟᱭ ᱦᱩᱭ ᱠᱟᱱᱟ᱾ ᱟᱨ ᱡᱟᱦᱟᱸᱭ ᱱᱚᱰᱮ ᱦᱮᱡ ᱞᱮᱱᱟ ᱩᱱᱤ ᱫᱚ ᱛᱚᱣᱟ ᱟᱹᱠᱷᱨᱤᱧ ᱛᱮᱜᱮ, ᱛᱚᱣᱟ ᱨᱮ ᱫᱟᱜ ᱢᱮᱥᱟ ᱠᱟᱛᱮᱫ ᱜᱮ ᱛᱮᱦᱮᱧ ᱩᱱᱤ ᱫᱚ ᱢᱟᱨᱟᱝ ᱦᱚᱲᱮ ᱵᱮᱱᱟᱣ ᱮᱱᱟ᱾ ᱱᱚᱝᱠᱟ ᱫᱚ ᱪᱮᱫ ᱠᱟᱱᱟ, ᱦᱟᱨᱮᱠ ᱥᱮᱠᱴᱚᱨ ᱨᱮ ᱵᱤᱡᱽᱱᱮᱥ ᱠᱟᱱᱟ, ᱞᱮᱠᱤᱱ ᱵᱤᱡᱽᱱᱮᱥ ᱨᱮᱱᱟᱜ ᱯᱷᱟᱭᱫᱟ ᱛᱤᱥᱮᱢ ᱧᱟᱢᱟ? ᱡᱚᱵ ᱱᱤᱨᱚᱱᱛᱚᱨ ᱟᱢ ᱪᱷᱩᱴᱟᱹᱣ ᱟᱠᱟᱱ ᱛᱟᱦᱮᱱᱟ, ᱠᱚᱢ ᱥᱮ ᱠᱚᱢ ᱢᱤᱱᱤᱢᱟᱢ ᱢᱮᱱᱮᱫ ᱟᱭ 5 ᱥᱟᱞ, 5 ᱥᱟᱞ ᱯᱨᱚᱯᱷᱤᱴ ᱦᱩᱭᱩᱜ, ᱞᱚᱥ ᱦᱩᱭᱩᱜ, ᱟᱢ ᱨᱮᱜᱩᱞᱟᱨᱞᱤ ᱚᱱᱟ ᱪᱷᱩᱴᱟᱹᱣ ᱠᱚᱜ ᱢᱮ᱾ ᱪᱷᱳᱴᱟ ᱠᱟᱹᱢᱤ ᱠᱟᱱ ᱭᱟ ᱵᱟᱲᱟ ᱠᱟᱹᱢᱤ ᱠᱟᱱ, ᱟᱢ ᱚᱱᱟ ᱠᱟᱹᱢᱤ ᱨᱮ 5 ᱥᱮᱨᱢᱟ ᱡᱩᱫᱤ ᱟᱢᱮᱢ ᱪᱷᱩᱴᱟᱹᱣ ᱠᱚᱜᱼᱟ, ᱮᱱᱠᱷᱟᱱ ᱰᱮᱯᱷᱤᱱᱮᱴᱞᱤ ᱚᱱᱟ ᱠᱷᱚᱱ ᱟᱢ ᱞᱟᱵᱷ ᱮᱢ ᱧᱟᱢᱟ᱾ ᱟᱨ ᱵᱟᱠᱷᱟᱱ ᱡᱩᱫᱤ ᱟᱢ ᱢᱮᱱᱟ ᱛᱮᱦᱮᱧ ᱠᱟᱹᱢᱤ ᱧᱚᱜ ᱠᱮᱭᱟ ᱟᱨ ᱜᱟᱯᱟ ᱫᱚᱧ ᱵᱟᱝ, ᱮᱱᱠᱷᱟᱱ ᱱᱚᱝᱠᱟ ᱛᱮᱫᱚ ᱵᱤᱡᱽᱱᱮᱥ ᱫᱚ ᱛᱟᱢ ᱛᱤᱥ ᱦᱚᱸ ᱵᱟᱝ ᱦᱩᱭ ᱫᱟᱲᱮᱭᱟᱜᱼᱟ᱾ ᱮᱱᱠᱷᱟᱱ ᱱᱚᱝᱠᱟ ᱫᱚ ᱵᱤᱡᱽᱱᱮᱥ ᱜᱮ ᱠᱟᱱᱟ ᱠᱤ ᱡᱟᱦᱟᱸ ᱞᱮᱠᱟ ᱨᱤᱞᱟᱭᱮᱱᱥ, ᱡᱟᱦᱟᱸᱭ ᱜᱮ ᱟᱨᱚ ᱢᱟᱨᱟᱝ ᱠᱚ ᱢᱮᱱᱟᱜ ᱠᱚᱣᱟ, ᱱᱩᱠᱩ ᱫᱚ ᱵᱟᱵᱚᱱ ᱜᱟᱞᱢᱟᱨᱟᱣ, ᱩᱱᱟᱹᱜ ᱢᱟᱨᱟᱝ ᱫᱚ ᱟᱵᱚ ᱥᱮᱴᱮᱨ ᱵᱟᱵᱚᱱ, ᱮᱱᱠᱷᱟᱱ ᱩᱱᱠᱩ ᱪᱤᱠᱟᱹᱜ ᱠᱟᱱᱟ, ᱡᱟᱦᱟᱸ ᱛᱤᱱᱟᱹᱜ ᱜᱮ ᱞᱚᱥ ᱦᱚᱸ ᱱᱩᱠᱥᱟᱱ ᱦᱚᱸ, ᱩᱱᱤ ᱚᱱᱟ ᱵᱤᱡᱽᱱᱮᱥ, ᱡᱟᱦᱟᱸ ᱞᱮᱠᱟ ᱴᱟᱴᱟ ᱜᱟᱹᱰᱤ ᱵᱟᱭ ᱵᱮᱱᱟᱣ ᱞᱮᱱᱟ, ᱵᱟᱠᱚ ᱠᱩᱥᱤᱭᱟᱜ ᱠᱟᱱ ᱛᱟᱦᱮᱸᱫ, ᱩᱱᱤ ᱪᱷᱩᱴᱟᱹᱣ ᱟᱠᱟᱱ ᱜᱮᱭᱟ, ᱮᱱ ᱨᱮᱦᱚᱸ ᱟᱨᱦᱚᱸ ᱵᱮᱱᱟᱣ ᱠᱮᱜᱼᱟ, ᱢᱚᱰᱤᱯᱷᱤᱠᱮᱥᱚᱱ ᱠᱮᱜᱼᱟ, ᱯᱩᱭᱥᱟᱹ ᱯᱷᱟᱥᱟᱣ ᱠᱮᱜᱼᱟ᱾ ᱮᱱᱠᱷᱟᱱ ᱪᱤᱠᱟᱹᱜ ᱠᱟᱱᱟ, ᱩᱱᱤ ᱪᱮᱫ ᱦᱚᱸᱭ ᱪᱮᱫ ᱛᱟᱨᱟᱭᱟ ᱠᱤ ᱦᱚᱲ ᱪᱮᱫ ᱠᱚ ᱠᱩᱥᱤᱭᱟᱜᱼᱟ᱾ ᱮᱱᱠᱷᱟᱱ ᱱᱚᱝᱠᱟ ᱛᱮ ᱡᱩᱫᱤ ᱵᱚᱱ ᱧᱮᱞᱟ, ᱟᱵᱚᱨᱤᱱ ᱦᱚᱲ ᱦᱚᱸ ᱱᱚᱣᱟ ᱠᱟᱹᱢᱤ ᱠᱚᱨᱮ ᱟᱬᱜᱚ ᱫᱚᱨᱠᱟᱨᱚᱜ ᱠᱟᱱᱟ᱾ ᱟᱨ ᱡᱟᱦᱟᱸ ᱨᱮᱜᱮ ᱟᱵᱚᱣᱟᱜ ᱨᱳᱰ ᱢᱮᱱᱟᱜᱼᱟ, ᱪᱚᱠ ᱪᱚᱨᱟᱦᱮ ᱢᱮᱱᱟᱜᱼᱟ, ᱟᱹᱛᱩ ᱚᱲᱟᱜ ᱨᱮ, ᱟᱹᱛᱩ ᱢᱩᱪᱟᱹᱫ ᱠᱚᱨᱮ, ᱠᱩᱞᱦᱤ ᱢᱩᱪᱟᱹᱫ ᱠᱚᱨᱮ ᱟᱵᱚ ᱱᱚᱣᱟ ᱠᱟᱹᱢᱤ ᱠᱚᱵᱚᱱ ᱫᱟᱲᱮᱭᱟᱜᱼᱟ᱾ ᱟᱞᱮ ᱛᱟᱞᱟᱨᱮ ᱫᱤᱥᱚᱢ ᱛᱟᱹᱞᱤᱧ ᱫᱚ ᱦᱩᱭᱩᱜ ᱠᱟᱱᱟ ᱛᱩᱢᱵᱩᱝ ᱯᱚᱧᱪᱟᱭᱮᱛ᱾ ᱛᱩᱢᱵᱩᱝ ᱯᱚᱧᱪᱟᱭᱮᱛ ᱨᱮ ᱢᱟᱲᱟᱝ ᱫᱚ ᱵᱤᱡᱽᱱᱮᱥ ᱠᱚ ᱵᱟᱝ ᱦᱩᱭᱩᱜ ᱛᱟᱦᱮᱸᱫ᱾ ᱮᱱᱠᱷᱟᱱ ᱛᱩᱢᱵᱩᱝ ᱪᱷᱚᱠ ᱨᱮᱜᱮ ᱪᱤᱠᱟᱹᱭᱮᱱᱟ, ᱠᱚᱲᱟ ᱠᱚᱠᱚ ᱪᱷᱩᱴᱟᱹᱣ ᱮᱱᱟ ᱟᱨ ᱠᱚ ᱢᱮᱱᱟ, ᱱᱚᱰᱮ ᱡᱮᱛᱮ ᱦᱚᱲ ᱟᱹᱭᱩᱵ ᱵᱮᱲᱟ ᱫᱚ ᱡᱮᱛᱮ ᱦᱚᱲ ᱱᱚᱛᱮ ᱨᱮᱵᱚᱱ ᱡᱟᱣᱨᱟᱜᱼᱟ ᱟᱨ ᱱᱚᱰᱮ ᱚᱠᱚᱭ ᱪᱟᱱᱟ ᱟᱹᱠᱷᱨᱤᱧᱟᱭ, ᱚᱠᱚᱭ ᱯᱚᱠᱚᱲᱤ ᱟᱹᱠᱷᱨᱤᱧᱟᱭ, ᱱᱚᱝᱠᱟ ᱱᱚᱝᱠᱟ ᱛᱮ ᱚᱱᱟ ᱪᱷᱚᱠ ᱨᱮ ᱱᱤᱛᱚᱜ ᱚᱱᱟ ᱥᱩᱨ ᱥᱟᱰᱜᱮ ᱨᱮᱱ 20ᱴᱤ ᱟᱹᱛᱩ ᱢᱮᱱᱟᱜᱼᱟ᱾ ᱚᱱᱟ ᱥᱩᱨ ᱥᱟᱰᱜᱮ ᱨᱮ ᱚᱱᱟ 20ᱴᱤ ᱟᱹᱛᱩ ᱨᱮᱱ ᱟᱹᱭᱩᱵ ᱵᱮᱲᱟ ᱫᱚ ᱡᱮᱛᱮ ᱦᱚᱲ ᱠᱚ ᱦᱤᱡᱩᱜ ᱟᱠᱚ ᱟᱨ ᱚᱸᱰᱮ ᱜᱮ ᱥᱮᱞ ᱯᱟᱨᱪᱮᱡᱽ ᱦᱩᱭᱩᱜᱼᱟ, ᱥᱚᱵᱽᱡᱤ ᱵᱷᱟᱹᱡᱤ ᱡᱮᱛᱮᱱᱟᱜ ᱞᱟᱜᱟᱜ ᱠᱟᱱᱟ᱾ ᱠᱷᱟᱱ ᱱᱚᱝᱠᱟᱛᱮ ᱱᱤᱡᱮ ᱱᱤᱡᱮ ᱟᱹᱛᱩ ᱠᱚᱨᱮ, ᱡᱟᱦᱟᱸ ᱟᱹᱛᱩ ᱨᱮᱜᱮ ᱛᱮᱦᱮᱧ ᱠᱟᱨᱤᱵ 500-600 ᱚᱲᱟᱜ ᱦᱚᱸ ᱢᱮᱱᱟᱜᱼᱟ, ᱭᱟ ᱵᱟᱠᱷᱟᱱ 100ᱴᱤ ᱚᱲᱟᱜ ᱦᱚᱸ ᱢᱮᱱᱟᱜᱼᱟ, 50ᱴᱤ ᱚᱲᱟᱜ ᱢᱮᱱᱟᱜᱼᱟ, ᱚᱱᱟ ᱚᱲᱟᱜ ᱨᱮ ᱩᱛᱩ ᱤᱥᱤᱱᱚᱜ ᱜᱮᱭᱟ, ᱫᱟᱠᱟ ᱤᱥᱤᱱᱚᱜ ᱜᱮᱭᱟ, ᱥᱩᱱᱩᱢ ᱫᱚᱨᱠᱟᱨᱚᱜ ᱜᱮᱭᱟ, ᱵᱩᱞᱩᱝ ᱫᱚᱨᱠᱟᱨᱚᱜ ᱜᱮᱭᱟ᱾ ᱛᱮᱦᱮᱧ ᱮᱴᱟᱜ ᱦᱚᱲ ᱠᱷᱚᱱ ᱵᱚᱫᱚᱞ ᱟᱵᱚ ᱡᱩᱫᱤ ᱡᱟᱵ ᱛᱟᱠ ᱵᱟᱵᱚᱱ ᱵᱚᱫᱚᱞᱟ, ᱢᱟᱱᱮ ᱥᱟᱢᱟᱱ ᱫᱚ ᱚᱱᱟ ᱜᱮ ᱛᱟᱦᱮᱱᱟ, ᱞᱮᱠᱤᱱ ᱠᱤᱨᱤᱧ ᱟᱵᱚ ᱮᱴᱟᱜ ᱠᱷᱚᱱ ᱟᱞᱚᱵᱚᱱ ᱠᱤᱨᱤᱧ ᱢᱟ, ᱟᱵᱚᱨᱤᱱ ᱦᱚᱲ ᱠᱚ ᱴᱷᱮᱱ ᱠᱷᱚᱱ ᱵᱚᱱ ᱠᱤᱨᱤᱧ ᱢᱟ᱾ ᱮᱱᱠᱷᱟᱱ ᱟᱯᱨᱚᱛᱭᱚᱠᱷ ᱟᱨ ᱯᱨᱚᱛᱭᱚᱠᱷ ᱨᱩᱯ ᱛᱮ ᱯᱩᱭᱥᱟᱹ ᱴᱟᱠᱟ ᱠᱚ ᱡᱟᱦᱟᱸ ᱟᱵᱚ ᱵᱚᱱ ᱠᱟᱢᱟᱣᱮᱫᱼᱟ, ᱚᱱᱟ ᱟᱵᱚ ᱴᱷᱮᱱ ᱛᱟᱦᱮᱱᱟ᱾ ᱟᱨ ᱵᱟᱠᱷᱟᱱ ᱪᱤᱠᱟᱹᱜ ᱠᱟᱱᱟ, ᱟᱹᱞᱤᱧ ᱱᱚᱣᱟ ᱨᱮᱱᱟᱜ ᱦᱚᱸ ᱩᱫᱟᱦᱚᱨᱚᱱ ᱞᱤᱧ ᱞᱟᱹᱭ ᱟᱯᱮ ᱠᱟᱱᱟ, ᱡᱟᱢᱥᱮᱫᱽᱯᱩᱨ ᱨᱮᱱᱟᱜ ᱜᱮᱞᱤᱧ ᱞᱟᱹᱭ ᱟᱯᱮ ᱠᱟᱱᱟ, ᱠᱚᱨᱚᱱᱰᱤ, ᱥᱟᱨᱡᱚᱢ ᱫᱟ, ᱯᱚᱸᱰᱮ ᱦᱟᱥᱟ, ᱱᱚᱣᱟ ᱠᱚᱫᱚ ᱟᱹᱰᱤ ᱢᱟᱨᱟᱝ ᱢᱟᱨᱟᱝ ᱟᱹᱫᱤᱵᱟᱹᱥᱤ ᱵᱚᱦᱩᱞ ᱪᱷᱮᱛᱨᱚᱯᱷᱚᱞ ᱠᱟᱱᱟ᱾ ᱞᱮᱠᱤᱱ ᱟᱹᱫᱤᱵᱟᱹᱥᱤ ᱠᱚᱣᱟᱜ ᱢᱤᱫᱴᱤᱡ ᱦᱚᱸ ᱜᱨᱚᱥᱟᱨᱤᱡ ᱫᱚᱠᱟᱱ ᱵᱟᱹᱱᱩᱜ ᱟᱹᱱᱤᱡ, ᱠᱞᱚᱛᱷ ᱫᱚᱠᱟᱱ ᱵᱟᱹᱱᱩᱜ ᱟᱹᱱᱤᱡ, ᱢᱟᱨᱟᱝ ᱫᱷᱟᱨᱟ ᱡᱟᱦᱟᱸ ᱠᱷᱚᱱ ᱢᱟᱱᱮ ᱦᱚᱲᱮ ᱠᱤᱨᱤᱧ ᱟᱹᱠᱷᱨᱤᱧ ᱫᱟᱲᱮᱭᱟᱜᱼᱟ, ᱥᱚᱯᱷᱟ ᱛᱮ ᱭᱟ ᱡᱟᱦᱟᱱᱟᱜ ᱜᱮ, ᱪᱮᱫ ᱦᱚᱸ ᱵᱟᱹᱱᱩᱜ ᱟᱹᱱᱤᱡ᱾ ᱢᱟᱱᱮ ᱱᱚᱰᱮ ᱠᱚᱢ ᱥᱮ ᱠᱚᱢ 4-5 ᱞᱟᱠᱷ ᱦᱟᱹᱵᱤᱡ ᱦᱚᱲ ᱢᱮᱱᱟᱜ ᱠᱚᱣᱟ, ᱥᱟᱱᱛᱟᱲ ᱞᱟᱲᱠᱟ ᱠᱚ, ᱢᱟᱦᱞᱮ ᱠᱚ, ᱢᱩᱰᱟᱹ ᱠᱚ ᱟᱛᱮ᱾ ᱠᱷᱟᱱ ᱱᱚᱰᱮ ᱪᱤᱠᱟᱹᱜ ᱠᱟᱱᱟ, ᱥᱩᱱᱫᱚᱨᱱᱚᱜᱚᱨ ᱨᱮᱱᱟᱜ ᱵᱚᱱ ᱠᱟᱛᱷᱟᱭᱟ, ᱱᱚᱰᱮ ᱡᱮᱛᱮ ᱵᱤᱦᱟᱨᱤ ᱢᱮᱱᱟᱜ ᱠᱚᱣᱟ, 90 ᱠᱮ ᱟᱥᱯᱟᱥ ᱠᱚ ᱦᱮᱡᱼᱟ᱾ ᱱᱩᱠᱩ ᱱᱚᱰᱮ ᱵᱩᱞᱩᱝ ᱟᱹᱠᱷᱨᱤᱧ ᱠᱚ ᱮᱦᱚᱵ ᱞᱮᱫᱟ, ᱥᱩᱱᱩᱢ ᱟᱹᱠᱷᱨᱤᱧ ᱠᱚ ᱮᱦᱚᱵ ᱞᱮᱫᱟ᱾ ᱛᱮᱦᱮᱧ ᱩᱱᱠᱩᱣᱟᱜ ᱵᱤᱞᱰᱤᱝ ᱢᱟ ᱵᱤᱞᱰᱤᱝ ᱵᱮᱱᱟᱣ ᱮᱱᱟ, ᱟᱨ ᱡᱟᱦᱟᱸ ᱛᱤᱱᱟᱹᱜ ᱜᱮ ᱦᱚᱲ ᱴᱷᱤᱠᱟᱹᱫᱟᱨ ᱨᱮᱠᱚ ᱠᱟᱹᱢᱤᱭᱟ, ᱟᱨ ᱟᱹᱭᱩᱵ ᱵᱮᱲᱟ ᱠᱷᱟᱱ ᱚᱸᱰᱮ ᱠᱷᱚᱱ ᱠᱚᱢ ᱥᱮ ᱠᱚᱢ 100 ᱴᱟᱠᱟ ᱨᱮᱱᱟᱜ ᱡᱮᱛᱮ ᱚᱲᱟᱜ ᱠᱷᱚᱱ ᱡᱮᱛᱮ ᱦᱚᱲ 100 ᱴᱟᱠᱟ ᱨᱮᱱᱟᱜ ᱥᱟᱢᱟᱱ ᱫᱚᱠᱚ ᱟᱹᱜᱩᱭᱟ᱾ ᱮᱱᱠᱷᱟᱱ ᱡᱩᱫᱤ 100 ᱴᱟᱠᱟ ᱨᱮᱱᱟᱜ ᱥᱟᱢᱟᱱ ᱠᱚ ᱟᱹᱜᱩᱭᱮᱫᱼᱟ, ᱡᱩᱫᱤ 1000 ᱴᱤ ᱚᱲᱟᱜ ᱢᱮᱱᱟᱜᱼᱟ, ᱮᱱᱠᱷᱟᱱ ᱟᱱᱫᱟᱡᱟ ᱞᱟᱜᱟᱣ ᱢᱮ ᱛᱤᱱᱟᱹᱜ ᱨᱮᱱᱟᱜ ᱢᱟᱨᱠᱮᱴᱤᱝ ᱦᱩᱭᱩᱜ ᱠᱟᱱᱟ᱾ ᱠᱷᱟᱱ ᱱᱚᱣᱟ ᱠᱟᱹᱢᱤ ᱦᱩᱱᱟᱹᱝ ᱦᱩᱭ ᱫᱟᱲᱮᱭᱟᱜᱼᱟ, ᱢᱤᱫ ᱦᱚᱲ ᱡᱟᱦᱟᱸᱭ ᱜᱮ ᱦᱩᱱᱟᱹᱝ ᱮ ᱫᱚᱠᱟᱱ ᱫᱟᱲᱮᱭᱟᱜᱼᱟ, ᱭᱟ ᱡᱩᱢᱤᱫ ᱠᱟᱛᱮ ᱠᱚ ᱫᱚᱠᱟᱱ ᱫᱟᱲᱮᱭᱟᱜᱼᱟ᱾ ᱞᱮᱠᱤᱱ ᱱᱤᱛᱚᱜ ᱦᱟᱹᱵᱤᱡ ᱱᱚᱝᱠᱟ ᱵᱟᱝ ᱦᱩᱭ ᱟᱠᱟᱱᱟ᱾ ᱟᱨ ᱱᱚᱣᱟ ᱡᱩᱫᱤ ᱱᱚᱝᱠᱟ ᱵᱟᱭ ᱦᱩᱭ ᱤᱫᱤᱜᱼᱟ, ᱮᱱᱠᱷᱟᱱ ᱟᱵᱚ ᱦᱟᱢᱮᱥᱟ ᱵᱤᱡᱽᱱᱮᱥ ᱨᱮᱵᱚᱱ ᱯᱟᱹᱪᱷᱞᱟᱹ ᱥᱮᱫ ᱵᱚᱱ ᱪᱟᱞᱟᱜᱼᱟ᱾ ᱟᱫᱚ ᱱᱚᱣᱟ ᱠᱚ ᱡᱮᱢᱚᱱ ᱢᱟᱲᱟᱝ ᱥᱮᱫ ᱵᱤᱡᱽᱱᱮᱥ ᱢᱚᱰᱮᱞ ᱨᱮ ᱦᱚᱲ ᱠᱚ ᱵᱮᱨᱮᱫ ᱢᱟᱠᱚ, ᱵᱤᱡᱽᱱᱮᱥ ᱨᱮ ᱦᱚᱲ ᱠᱚ ᱦᱤᱡᱩᱜ ᱢᱟ, ᱵᱤᱡᱽᱱᱮᱥ ᱨᱮ ᱦᱚᱲ ᱠᱚ ᱨᱟᱹᱥᱠᱟᱹᱜ ᱢᱟ, ᱥᱮᱞ ᱯᱟᱨᱪᱮᱡᱽ ᱨᱮ ᱦᱚᱲ ᱠᱚ ᱨᱟᱹᱥᱠᱟᱹᱜ ᱢᱟ᱾ ᱡᱩᱜᱽ ᱵᱚᱫᱚᱞᱚᱜ ᱠᱟᱱᱟ, ᱡᱩᱜᱽ ᱥᱟᱶᱛᱮ ᱟᱵᱚ ᱦᱚᱸ ᱪᱟᱞᱟᱣ ᱦᱩᱭᱩᱜᱼᱟ᱾ ᱟᱵᱚ ᱫᱚ ᱵᱚᱫᱚᱞᱚᱜ ᱨᱮᱱᱟᱜ ᱵᱟᱝ ᱠᱟᱱᱟ, ᱟᱵᱚ ᱥᱟᱶᱛᱮ ᱪᱟᱞᱟᱣ ᱞᱮᱱᱠᱷᱟᱱ ᱜᱮ ᱥᱚᱢᱟᱡᱽ ᱟᱡ ᱛᱮᱜᱮ ᱞᱟᱦᱟᱜᱼᱟ ᱟᱨ ᱟᱡ ᱛᱮᱜᱮ ᱵᱟᱧᱪᱟᱜᱼᱟ᱾ ᱟᱢᱮᱢ ᱢᱮᱱᱟ ᱤᱧ ᱥᱩᱠᱢᱟᱨᱮ ᱵᱟᱧᱪᱟᱣᱟ ᱪᱮ ᱯᱷᱟᱞᱱᱟᱭ ᱵᱟᱧᱪᱟᱣᱟ ᱪᱮ ᱱᱟᱹᱭᱮ ᱵᱟᱧᱪᱟᱣᱟ, ᱵᱟᱝ, ᱥᱚᱢᱟᱡᱽ ᱫᱚ ᱟᱵᱚ ᱟᱵᱚ ᱛᱮᱜᱮ ᱵᱚᱱ ᱵᱟᱧᱪᱟᱣᱟ, ᱥᱚᱢᱟᱡᱽ ᱨᱤᱱ ᱦᱚᱲ ᱛᱮᱜᱮ ᱠᱚ ᱵᱟᱧᱪᱟᱣᱟ᱾ ᱢᱮᱱᱠᱷᱟᱱ ᱱᱚᱣᱟ ᱠᱟᱹᱢᱤ ᱠᱚ ᱥᱮᱫᱟᱭ ᱦᱩᱭ ᱞᱮᱱᱟ, ᱱᱤᱛᱚᱜ ᱪᱮᱫᱟᱜ ᱵᱟᱝ ᱦᱩᱭᱩᱜ ᱠᱟᱱᱟ? ᱱᱚᱣᱟ ᱠᱟᱹᱢᱤ ᱠᱚ ᱦᱩᱭᱩᱜ ᱫᱚᱨᱠᱟᱨᱚᱜ ᱠᱟᱱᱟ᱾ ᱟᱫᱚᱞᱤᱧ ᱟᱥᱟᱭᱟ ᱱᱤᱛᱚᱜ ᱠᱚ ᱦᱳᱥᱴ ᱢᱮᱱᱟᱜ ᱠᱤᱱᱟ ᱵᱟᱦᱟᱫᱩᱨ ᱥᱚᱨᱮᱱ ᱛᱤᱠᱤᱱ, ᱩᱱᱠᱤᱱ ᱴᱷᱮᱱ ᱞᱤᱧ ᱱᱮᱦᱚᱨᱚᱜᱼᱟ ᱠᱤ ᱟᱹᱠᱤᱱ ᱦᱚᱸ ᱱᱚᱣᱟ ᱵᱤᱡᱽᱱᱮᱥ ᱤᱫᱤ ᱠᱟᱛᱮ ᱛᱮ ᱢᱤᱫ ᱵᱟᱨ ᱠᱟᱛᱷᱟ ᱠᱤᱱ ᱨᱚᱲ ᱢᱟ ᱟᱨ ᱠᱤᱱ ᱞᱟᱹᱭ ᱢᱟ ᱟᱨ ᱟᱵᱚ ᱛᱟᱞᱟᱨᱮ ᱠᱟᱛᱷᱟ ᱠᱤᱱ ᱫᱚᱦᱚᱭ ᱢᱟ᱾ ᱟᱹᱠᱤᱱ ᱴᱷᱮᱱ ᱢᱤᱭᱩᱴ ᱚᱪᱚᱜ ᱨᱮᱱᱟᱜ ᱞᱤᱧ ᱱᱮᱦᱚᱨᱚᱜᱼᱟ ᱟᱨ ᱟᱹᱵᱤᱱ ᱠᱟᱛᱷᱟ ᱫᱚᱦᱚᱭ ᱵᱤᱱ, ᱫᱟᱫᱟ᱾ ᱥᱟᱱᱟᱢ ᱠᱚ ᱡᱚᱦᱟᱨ᱾ ᱟᱹᱞᱤᱧ ᱵᱟᱦᱟᱫᱩᱨ ᱥᱚᱨᱮᱱ, ᱟᱱᱰᱟᱞ ᱥᱟᱱᱛᱟᱲ ᱡᱩᱢᱤᱫ ᱜᱟᱶᱛᱟ ᱠᱷᱚᱱ᱾ ᱟᱨ ᱛᱮᱦᱮᱧ ᱫᱚ ᱱᱟᱦᱟᱜ ᱛᱟᱵᱚ ᱥᱯᱮᱥᱟᱞ ᱱᱚᱣᱟ ᱞᱟᱹᱜᱤᱫ ᱠᱟᱱᱟ ᱡᱮ ᱟᱹᱞᱤᱧ ᱱᱤᱛᱚᱜ ᱟᱱᱰᱟᱞ ᱥᱟᱱᱛᱟᱲ ᱡᱩᱢᱤᱫ ᱜᱟᱶᱛᱟ ᱚᱯᱷᱤᱥ ᱨᱮᱜᱮ ᱢᱮᱱᱟᱜ ᱞᱮᱭᱟ ᱜᱟᱶᱛᱟ ᱠᱚᱲᱟ ᱠᱚ ᱥᱟᱞᱟᱜ᱾ ᱛᱮᱦᱮᱧ ᱱᱚᱰᱮ ᱠᱷᱚᱱ ᱞᱤᱧ ᱮᱴᱮᱱᱮᱜᱼᱟ ᱱᱟᱦᱟᱜ᱾ ᱛᱚ ᱡᱟᱦᱳ, ᱱᱚᱰᱮ ᱠᱷᱚᱱ ᱛᱮᱦᱮᱧ ᱮᱴᱮᱱ ᱨᱮᱱᱟᱜ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱡᱟᱦᱟᱸ ᱛᱮᱦᱮᱧᱟᱜ ᱴᱚᱯᱤᱠ ᱞᱮᱠᱟᱛᱮ ᱛᱟᱵᱚ ᱞᱳᱠᱟᱞ ᱮᱨᱤᱭᱟ ᱨᱮ ᱡᱟᱦᱟᱸ ᱵᱤᱡᱽᱱᱮᱥ ᱠᱚ ᱟᱵᱚ ᱵᱚᱱ ᱠᱚᱨᱟᱣ ᱫᱟᱲᱮᱭᱟᱜᱼᱟ, ᱱᱚᱜᱼᱚ ᱱᱚᱝᱠᱟᱱᱟᱜ ᱢᱤᱫᱴᱟᱝ ᱟᱵᱚ ᱪᱮᱫ ᱪᱮᱫ ᱵᱤᱡᱽᱱᱮᱥ ᱵᱚᱱ ᱠᱚᱨᱟᱣ ᱫᱟᱲᱮᱭᱟᱜᱼᱟ, ᱚᱠᱟ ᱞᱮᱠᱟ ᱛᱮᱵᱚᱱ ᱠᱚᱨᱟᱣᱟ᱾ ᱪᱤᱠᱟᱹᱛᱮ ᱱᱚᱣᱟ ᱦᱩᱭᱩᱜ ᱠᱟᱱᱟ, ᱟᱵᱚ ᱵᱤᱡᱽᱱᱮᱥ ᱢᱟ ᱟᱹᱰᱤ ᱦᱚᱲ ᱵᱚᱱ ᱢᱮᱱ ᱜᱮᱭᱟ ᱠᱤ ᱟᱵᱚ ᱵᱤᱡᱽᱱᱮᱥ ᱟᱵᱚᱱ᱾ ᱛᱚ ᱵᱤᱡᱽᱱᱮᱥ ᱨᱮᱜᱮ ᱡᱟᱦᱟᱸ ᱯᱮᱭᱟ ᱫᱟᱲᱮ ᱫᱚᱨᱠᱟᱨᱚᱜᱼᱟ, ᱚᱱᱟ ᱫᱟᱲᱮ ᱡᱩᱫᱤ ᱛᱟᱵᱤᱱ ᱵᱟᱭ ᱛᱟᱦᱮᱱᱟ, ᱮᱱᱠᱷᱟᱡ ᱛᱤᱥ ᱦᱚᱸ ᱵᱟᱵᱤᱱ ᱵᱤᱡᱽᱱᱮᱥ ᱫᱟᱲᱮᱭᱟᱜᱼᱟ ᱪᱮ ᱡᱟᱦᱟᱱᱟᱜ ᱠᱟᱹᱢᱤ ᱨᱮᱜᱮ ᱵᱟᱵᱤᱱ ᱥᱟᱠᱥᱮᱥᱚᱜᱼᱟ᱾ ᱯᱮᱭᱟ ᱫᱟᱲᱮ ᱡᱟᱦᱟᱸ ᱠᱟᱱᱟ, ᱢᱤᱫᱴᱤᱡ ᱦᱚᱲᱢᱚ ᱫᱟᱲᱮ, ᱢᱤᱫᱴᱤᱡ ᱵᱩᱫᱷᱤ ᱫᱟᱲᱮ ᱟᱨ ᱢᱤᱫᱴᱤᱡ ᱫᱚ ᱦᱩᱭᱩᱜ ᱠᱟᱱᱟ ᱠᱟᱹᱣᱰᱤ ᱫᱟᱲᱮ᱾ ᱡᱟᱦᱟᱸ ᱛᱤᱱ ᱡᱚᱦᱚᱜ ᱜᱮ ᱱᱚᱣᱟ ᱯᱮᱭᱟ ᱫᱟᱲᱮ ᱡᱩᱫᱤ ᱵᱟᱵᱤᱱ ᱡᱩᱢᱤᱫ ᱫᱟᱲᱮᱭᱟᱜᱼᱟ, ᱮᱱᱠᱷᱟᱡ ᱟᱹᱵᱤᱱᱟᱜ ᱫᱚ ᱡᱟᱦᱟᱸ ᱠᱟᱹᱢᱤ ᱨᱮᱜᱮ ᱵᱟᱭ ᱥᱟᱠᱥᱮᱥᱚᱜᱼᱟ, ᱵᱤᱡᱽᱱᱮᱥ ᱦᱚᱸ ᱵᱟᱭ ᱥᱟᱠᱥᱮᱥᱚᱜᱼᱟ᱾ ᱚᱱᱟ ᱞᱟᱹᱜᱤᱫ ᱜᱮ ᱟᱞᱮ ᱡᱩᱢᱤᱫ ᱜᱟᱶᱛᱟ ᱥᱮᱱ ᱠᱷᱚᱱ ᱡᱟᱦᱟᱸ ᱵᱤᱡᱽᱱᱮᱥ ᱠᱚᱱᱥᱮᱯᱴ ᱞᱮ ᱚᱰᱚᱠ ᱟᱠᱟᱫ, ᱡᱩᱢᱤᱫ ᱢᱚᱰᱮᱞ, ᱚᱱᱟ ᱫᱚ ᱦᱩᱭᱩᱜ ᱠᱟᱱᱟ ᱱᱚᱜᱼᱚ ᱱᱚᱣᱟ ᱯᱮᱭᱟ ᱡᱤᱱᱤᱥ ᱪᱮ ᱯᱮᱭᱟ ᱫᱟᱲᱮ ᱟᱵᱚ ᱡᱩᱢᱤᱫ ᱠᱟᱛᱮᱫ ᱵᱤᱡᱽᱱᱮᱥ ᱨᱮᱦᱚᱸ ᱵᱤᱱ ᱠᱚᱨᱟᱣ ᱫᱟᱲᱮᱭᱟᱜᱼᱟ᱾ ᱡᱟᱦᱟᱸ ᱞᱮᱠᱟ ᱥᱩᱠᱩᱢᱟᱨ ᱜᱚᱢᱠᱮ ᱛᱟᱹᱠᱤᱱ ᱠᱤᱱ ᱢᱮᱱ ᱠᱮᱜᱼᱟ, ᱞᱳᱠᱟᱞ ᱮᱨᱤᱭᱟ ᱨᱮ ᱡᱟᱦᱟᱸ ᱦᱩᱰᱤᱧ ᱦᱩᱰᱤᱧ ᱵᱤᱡᱽᱱᱮᱥ ᱵᱚᱱ ᱠᱚᱨᱟᱣᱟ, ᱚᱱᱟ ᱨᱮᱦᱚᱸ ᱟᱵᱚ ᱡᱩᱢᱤᱫ ᱢᱚᱰᱮᱞ ᱛᱮᱵᱚᱱ ᱵᱤᱡᱽᱱᱮᱥ ᱫᱟᱲᱮᱭᱟᱜᱼᱟ᱾ ᱡᱟᱦᱟᱸ ᱞᱮᱠᱟ ᱢᱤᱫᱴᱟᱝ ᱠᱟᱛᱷᱟ ᱞᱤᱧ ᱢᱮᱱ, ᱢᱤᱫᱴᱤᱡ ᱮᱠᱡᱟᱢᱯᱚᱞ ᱠᱤᱱ ᱢᱮᱱ ᱠᱮᱜᱼᱟ ᱡᱮ ᱥᱚᱵᱽᱡᱤ ᱡᱩᱫᱤ ᱟᱹᱠᱷᱨᱤᱧᱟᱵᱚᱱ, ᱢᱟᱱᱮ ᱥᱚᱵᱽᱡᱤ ᱟᱹᱠᱷᱨᱤᱧ ᱨᱮᱦᱚᱸ ᱚᱸᱰᱮ ᱦᱚᱸ ᱡᱩᱢᱤᱫ ᱢᱚᱰᱮᱞ ᱵᱤᱱ ᱮᱯᱞᱟᱭ ᱫᱟᱲᱮᱭᱟᱜᱼᱟ᱾ ᱚᱸᱰᱮ ᱦᱚᱭᱛᱳ ᱢᱤᱫ ᱦᱚᱲ ᱴᱷᱮᱡ ᱯᱩᱭᱥᱟᱹ ᱢᱮᱱᱟᱜᱼᱟ ᱯᱩᱸᱡᱤ ᱞᱟᱹᱜᱤᱫ, ᱩᱱᱤ ᱤᱠᱷᱟᱹᱱ ᱵᱟᱭ ᱥᱚᱢᱚᱭᱚᱜ ᱠᱟᱱᱟ᱾ ᱚᱱᱠᱟᱱᱤᱡ ᱜᱮ ᱟᱨ ᱢᱤᱫ ᱦᱚᱲᱮ ᱧᱟᱢ ᱠᱮᱫᱮᱭᱟ, ᱡᱟᱦᱟᱸᱭ ᱯᱷᱤᱡᱤᱠᱟᱞ ᱟᱡ ᱚᱸᱰᱮ ᱤᱱᱵᱷᱚᱞᱵᱷ ᱫᱟᱲᱮᱭᱟᱜᱼᱟ, ᱟᱹᱠᱷᱨᱤᱧ ᱫᱟᱲᱮᱭᱟᱜᱼᱟ᱾ ᱮᱱᱠᱷᱟᱱ ᱩᱱᱠᱤᱱ ᱵᱟᱨ ᱦᱚᱲ ᱟᱹᱠᱤᱱ ᱡᱩᱢᱤᱫ ᱠᱟᱛᱮ ᱱᱚᱣᱟ ᱵᱤᱡᱽᱱᱮᱥ ᱠᱤᱱ ᱠᱚᱨᱟᱣ ᱫᱟᱲᱮᱭᱟᱜᱼᱟ᱾ ᱡᱟᱦᱟᱸ ᱞᱮᱠᱟ ᱢᱤᱫ ᱦᱚᱲ ᱯᱩᱸᱡᱤ ᱮᱢ ᱠᱮᱜᱼᱟᱭ, ᱟᱹᱜᱩ ᱠᱮᱜᱼᱟᱭ, ᱢᱤᱫ ᱦᱚᱲ ᱚᱸᱰᱮ ᱛᱟᱹᱠᱤᱱᱮ ᱫᱩᱲᱩᱵ ᱠᱟᱛᱮ ᱮ ᱟᱹᱠᱷᱨᱤᱧ ᱠᱮᱜᱼᱟ᱾ ᱛᱚ ᱱᱚᱜᱼᱚ ᱱᱚᱣᱟ ᱜᱮ ᱦᱩᱭᱩᱜ ᱠᱟᱱᱟ ᱠᱚᱱᱥᱮᱯᱴ ᱫᱚ ᱡᱩᱢᱤᱫ ᱢᱚᱰᱮᱞ ᱵᱤᱡᱽᱱᱮᱥ᱾ ᱟᱨ ᱟᱞᱮ ᱱᱚᱣᱟ ᱱᱤᱛᱚᱜ ᱡᱟᱦᱟᱸ ᱥᱟᱱᱛᱟᱲ ᱡᱩᱢᱤᱫ ᱜᱟᱶᱛᱟ ᱠᱷᱚᱱ ᱡᱟᱦᱟᱸ ᱢᱚᱰᱮᱞ ᱞᱮ ᱵᱤᱡᱽᱱᱮᱥ ᱨᱮᱱᱟᱜ ᱞᱮ ᱯᱨᱚᱡᱮᱠᱴ ᱟᱠᱟᱫᱼᱟ, ᱡᱮ ᱱᱚᱰᱮ ᱱᱟᱦᱟᱜ ᱠᱚᱨᱟᱣ ᱠᱟᱱᱟ, ᱚᱱᱟ ᱫᱚ ᱦᱩᱭᱩᱜ ᱠᱟᱱᱟ ᱵᱤᱡᱽᱱᱮᱥ ᱯᱷᱚᱨ ᱥᱳᱥᱟᱭᱴᱤ᱾ ᱛᱚ ᱟᱵᱚ ᱱᱚᱣᱟ ᱵᱤᱡᱽᱱᱮᱥ ᱠᱟᱛᱮ ᱥᱳᱥᱟᱭᱴᱤ ᱪᱮᱫ ᱞᱮᱠᱟᱛᱮ ᱞᱟᱵᱷ ᱦᱩᱭᱩᱜᱼᱟ? ᱢᱤᱫᱴᱤᱡ ᱢᱟ ᱱᱩᱠᱤᱱ ᱠᱤᱱ ᱢᱮᱱ ᱠᱮᱜᱼᱟ ᱡᱮ ᱟᱵᱚᱣᱟᱜ ᱡᱟᱦᱟᱸ ᱯᱩᱭᱥᱟᱹ ᱡᱟᱦᱟᱸ ᱵᱤᱦᱟᱨᱤ ᱴᱷᱮᱡ ᱪᱮ ᱫᱤᱠᱩ ᱴᱷᱮᱡ ᱪᱟᱞᱟᱜ ᱠᱟᱱᱟ, ᱚᱱᱟ ᱟᱵᱚᱨᱮᱱ ᱦᱚᱲ ᱴᱷᱮᱡ ᱦᱤᱡᱩᱜᱼᱟ᱾ ᱟᱵᱚᱨᱮᱱ ᱦᱚᱲ ᱴᱷᱮᱡ ᱦᱮᱡ ᱮᱱ ᱠᱷᱟᱡ ᱫᱚ ᱟᱵᱚᱨᱮᱱ ᱦᱚᱲ ᱨᱮᱱᱟᱜ ᱵᱷᱟᱹᱞᱟᱹᱭ ᱦᱩᱭᱩᱜᱼᱟ᱾ ᱟᱨ ᱵᱷᱟᱹᱞᱟᱹᱭ ᱠᱟᱛᱮ ᱫᱚ ᱟᱵᱚ ᱚᱱᱟ ᱥᱳᱥᱟᱞ ᱠᱚᱨᱮ ᱦᱚᱸᱵᱚᱱ ᱤᱭᱩᱴᱤᱞᱟᱭᱤᱡ ᱫᱟᱲᱮᱭᱟᱜᱼᱟ, ᱢᱟᱱᱮ ᱥᱳᱥᱟᱭᱴᱤ ᱰᱮᱵᱷᱞᱚᱯᱢᱮᱱᱴ ᱞᱟᱹᱜᱤᱫ᱾ ᱮᱱᱠᱷᱟᱡ ᱚᱱᱟ ᱥᱳᱥᱟᱞ ᱢᱚᱰᱮᱞ ᱫᱚ ᱦᱩᱭᱩᱜ ᱠᱟᱱᱟ ᱟᱵᱚ ᱠᱤᱪᱷᱩ ᱡᱟᱦᱟᱸ ᱵᱚᱱ ᱞᱟᱵᱷᱟ ᱤᱱᱰᱤᱵᱷᱤᱡᱩᱣᱟᱞ ᱵᱤᱡᱽᱱᱮᱥ ᱠᱟᱛᱮ ᱦᱚᱸ, ᱟᱵᱚ ᱠᱤᱪᱷᱩ ᱠᱤᱪᱷᱩ ᱡᱩᱫᱤ ᱥᱳᱥᱟᱭᱴᱤ ᱵᱟᱠᱷᱨᱟ ᱚᱱᱟ ᱵᱚᱱ ᱰᱳᱱᱮᱴᱟ, ᱵᱟᱠᱷᱟᱡ ᱥᱳᱥᱟᱭᱴᱤ ᱨᱮᱱᱟᱜ ᱚᱱᱟ ᱯᱚᱭᱥᱟ ᱛᱮᱵᱚᱱ ᱠᱟᱹᱢᱤᱭᱟ, ᱮᱱᱠᱷᱟᱱ ᱱᱚᱜᱼᱚ ᱱᱚᱣᱟ ᱜᱮ ᱦᱩᱭᱩᱜ ᱠᱟᱱᱟ ᱡᱩᱢᱤᱫ ᱨᱮᱱᱟᱝ ᱵᱤᱡᱽᱱᱮᱥ ᱢᱚᱰᱮᱞ ᱯᱷᱚᱨ ᱥᱳᱥᱟᱭᱴᱤ᱾ ᱟᱫᱚ ᱟᱹᱞᱤᱧ ᱫᱚ ᱱᱟᱦᱟᱜ ᱛᱮᱦᱮᱧ ᱫᱚ ᱱᱚᱣᱟ ᱱᱤᱱᱟᱹᱜ ᱫᱷᱟᱨᱟ ᱜᱮᱞᱤᱧ ᱢᱮᱱᱮᱫᱼᱟ, ᱟᱵᱚ ᱡᱟᱦᱟᱱᱟᱜ ᱵᱤᱡᱽᱱᱮᱥ ᱜᱮᱵᱚᱱ ᱠᱚᱨᱟᱣ ᱫᱟᱲᱮᱭᱟᱜᱼᱟ, ᱡᱮ ᱡᱟᱦᱟᱱᱟᱜ ᱠᱟᱹᱢᱤ ᱜᱮ, ᱥᱳᱥᱟᱭᱴᱤ ᱨᱮᱱᱟᱜ ᱠᱟᱹᱢᱤ ᱦᱚᱸ ᱟᱵᱚ ᱱᱚᱣᱟ ᱡᱩᱢᱤᱫ ᱢᱚᱰᱮᱞ ᱛᱮᱵᱚᱱ ᱠᱚᱨᱟᱣ ᱞᱮᱠᱷᱟᱡ ᱫᱚ ᱜᱟᱱᱚᱜᱼᱟ᱾ ᱪᱤᱠᱟᱹᱛᱮ ᱱᱤᱛᱚᱜ ᱟᱵᱚ ᱥᱟᱱᱛᱟᱲ ᱦᱚᱲ ᱴᱷᱮᱡ ᱫᱚ ᱯᱮᱭᱟ ᱫᱟᱲᱮ ᱢᱤᱫ ᱦᱚᱲ ᱴᱷᱮᱡ ᱫᱚ ᱟᱹᱰᱤ ᱠᱚᱢ ᱦᱚᱲ ᱴᱷᱮᱡ ᱢᱮᱱᱟᱜᱼᱟ᱾ ᱯᱮᱭᱟ ᱫᱟᱲᱮ ᱡᱟᱦᱟᱸ ᱞᱤᱧ ᱢᱮᱱ ᱠᱮᱜᱼᱟ, ᱡᱟᱦᱟᱸ ᱞᱮᱠᱟ ᱟᱞᱮ ᱪᱟᱹᱠᱨᱤ ᱦᱚᱲ ᱴᱷᱮᱱ, ᱱᱚᱣᱟ ᱫᱚ ᱪᱟᱹᱠᱨᱤ ᱦᱚᱲᱟᱜ ᱜᱟᱶᱛᱟ ᱠᱟᱱᱟ, ᱱᱚᱰᱮ ᱟᱞᱮᱭᱟᱜ ᱫᱚ ᱢᱤᱫᱴᱤᱡ ᱱᱤᱛᱚᱜ ᱠᱟᱹᱣᱰᱤ ᱫᱟᱲᱮ ᱢᱮᱱᱟᱜᱼᱟ, ᱡᱟᱦᱟᱸ ᱪᱮ ᱠᱟᱹᱣᱰᱤ ᱫᱟᱲᱮ ᱢᱮᱱᱟᱜᱼᱟ᱾ ᱟᱨ ᱱᱤᱛᱚᱜ ᱡᱟᱦᱟᱸ ᱜᱮ ᱵᱤᱡᱽᱱᱮᱥ ᱨᱮᱱᱟᱜ ᱱᱚᱜᱼᱚ ᱱᱚᱣᱟ ᱱᱤᱛᱚᱜ ᱱᱚᱜᱼᱚ ᱱᱚᱝᱠᱟ ᱯᱨᱳᱜᱨᱟᱢ ᱠᱚ ᱮᱴᱮᱱᱰ ᱵᱟᱲᱟ ᱠᱟᱛᱮ ᱪᱮ ᱟᱞᱮ ᱠᱤᱪᱷᱩ ᱞᱮ ᱠᱚᱨᱟᱣᱮᱫ ᱛᱮ ᱵᱤᱡᱽᱱᱮᱥ ᱨᱮᱱᱟᱜ ᱠᱤᱪᱷᱩ ᱜᱟᱱ ᱱᱚᱞᱮᱡᱽ ᱦᱚᱸ ᱟᱞᱮ ᱞᱮ ᱜᱮᱱ ᱟᱠᱟᱜᱼᱟ ᱡᱮ ᱡᱟᱦᱟᱱᱟᱜ ᱵᱤᱡᱽᱱᱮᱥ ᱜᱮ ᱢᱤᱫᱴᱤᱡ ᱠᱚᱨᱟᱣ ᱜᱟᱱᱚᱜᱼᱟ᱾ ᱚᱱᱟ ᱨᱮᱱᱟᱜ ᱵᱤᱡᱽᱱᱮᱥ ᱨᱮᱱᱟᱜ ᱪᱮᱫ ᱪᱮᱫ ᱠᱚ ᱴᱮᱠᱴᱤᱠᱥ ᱢᱮᱱᱟᱜᱼᱟ, ᱪᱮᱫ ᱪᱮᱫ ᱠᱚ ᱢᱟᱱᱮ ᱥᱴᱮᱯ ᱢᱮᱱᱟᱜᱼᱟ, ᱪᱮᱫ ᱪᱮᱫ ᱠᱚ ᱟᱵᱚ ᱠᱚᱨᱟᱣ ᱦᱩᱭ ᱟᱵᱚᱱᱟ, ᱚᱱᱟ ᱠᱚ ᱠᱤᱪᱷᱩ ᱮᱢ ᱠᱟᱛᱮ, ᱤᱠᱷᱟᱹᱱ ᱱᱤᱛᱚᱜ ᱟᱞᱮ ᱴᱷᱮᱡ ᱫᱚ ᱵᱟᱹᱱᱩᱜᱼᱟ ᱯᱷᱤᱡᱤᱠᱟᱞ ᱡᱟᱦᱟᱸ ᱟᱵᱚᱣᱟᱜ ᱫᱚᱨᱠᱟᱨ ᱦᱚᱲᱢᱚ ᱫᱟᱲᱮ, ᱱᱚᱣᱟ ᱫᱚ ᱵᱟᱹᱱᱩᱜᱼᱟ᱾ ᱮᱱᱠᱷᱟᱱ ᱱᱚᱜᱼᱚ ᱱᱚᱝᱠᱟ ᱜᱮ ᱪᱟᱹᱠᱨᱤ ᱦᱚᱲ ᱠᱚ ᱥᱟᱶᱛᱮ ᱟᱨᱦᱚᱸ ᱡᱟᱦᱟᱸᱭ ᱩᱱᱠᱩ ᱟᱹᱛᱩ ᱠᱚᱨᱮ ᱫᱚ ᱟᱵᱚ ᱵᱮᱠᱟᱨ ᱱᱟᱦᱟᱜ ᱱᱚᱝᱠᱟ ᱵᱚᱱ ᱫᱟᱬᱟ ᱵᱟᱲᱟᱭ ᱠᱟᱱᱟ, ᱠᱟᱹᱢᱤ ᱵᱟᱵᱚ ᱧᱟᱢᱮᱜᱼᱟ, ᱩᱱᱠᱩ ᱠᱚ ᱢᱮᱥᱟ ᱠᱟᱛᱮ ᱟᱵᱚ ᱱᱚᱜᱼᱚ ᱱᱚᱝᱠᱟᱱᱟᱜ ᱵᱤᱡᱽᱱᱮᱥ ᱞᱳᱠᱟᱞ ᱮᱨᱤᱭᱟ ᱨᱮ ᱟᱵᱚ ᱵᱚᱱ ᱠᱚᱨᱟᱣ ᱫᱟᱲᱮᱭᱟᱜᱼᱟ᱾ ᱢᱤᱫᱴᱤᱡ ᱞᱳᱠᱟᱞ ᱮᱨᱤᱭᱟ ᱨᱮᱱᱟᱜ ᱡᱟᱦᱟᱸ ᱵᱤᱡᱽᱱᱮᱥ ᱢᱤᱫᱴᱤᱡ, ᱱᱚᱣᱟ ᱫᱚ ᱢᱟᱨᱟᱝ ᱵᱤᱡᱽᱱᱮᱥ ᱫᱚ, ᱯᱨᱚᱡᱮᱠᱴ ᱫᱚ ᱢᱟᱨᱟᱝ ᱜᱮᱭᱟ᱾ ᱡᱟᱦᱟᱸ ᱞᱮᱠᱟ ᱠᱤᱱ ᱢᱮᱱ ᱠᱮᱜᱼᱟ, ᱥᱤᱢ ᱥᱩᱠᱨᱤ ᱮᱢᱟᱱ ᱠᱚ ᱵᱚᱱ ᱪᱟᱥ ᱠᱚᱣᱟ, ᱟᱵᱚ ᱚᱲᱟᱜ ᱚᱲᱟᱜ ᱨᱮᱵᱚᱱ ᱪᱟᱥ ᱠᱚᱜᱮᱭᱟ᱾ ᱚᱱᱟᱜᱮ ᱡᱩᱫᱤ ᱟᱵᱚ ᱡᱩᱢᱤᱫ ᱠᱟᱛᱮ, ᱢᱟᱱᱮ ᱥᱟᱸᱜᱮ ᱦᱚᱲᱛᱮ, 10 ᱦᱚᱲ, 15 ᱦᱚᱲ, ᱪᱮ ᱟᱹᱛᱩ ᱡᱟᱠ ᱛᱮ ᱠᱟᱛᱮ ᱚᱱᱠᱟ ᱜᱮ ᱡᱩᱫᱤ ᱥᱤᱢ ᱯᱷᱟᱨᱟᱢ ᱵᱚᱱ ᱠᱚᱨᱟᱣ ᱠᱮᱜᱼᱟ, ᱥᱩᱠᱨᱤ ᱯᱷᱟᱨᱟᱢ ᱵᱚᱱ ᱠᱚᱨᱟᱣ ᱠᱮᱜᱼᱟ, ᱢᱮᱨᱚᱢ ᱯᱷᱟᱨᱟᱢ ᱵᱚᱱ ᱠᱚᱨᱟᱣ ᱠᱮᱜᱼᱟ, ᱚᱱᱠᱟ ᱜᱮ ᱡᱚᱛᱚ ᱦᱚᱲᱟᱜ ᱯᱩᱸᱡᱤ ᱛᱟᱦᱮᱱᱟ, ᱪᱟᱹᱠᱨᱤ ᱦᱚᱲ ᱠᱚᱣᱟᱜ ᱯᱩᱸᱡᱤ ᱛᱟᱦᱮᱱᱟ, ᱛᱟᱨᱯᱚᱨᱮ ᱤᱱᱰᱤᱵᱷᱤᱡᱩᱣᱟᱞ ᱟᱹᱛᱩ ᱨᱤᱱ ᱦᱚᱲ ᱠᱚᱣᱟᱜ ᱦᱚᱸ ᱯᱷᱟᱱᱰ ᱠᱷᱚᱱ ᱯᱩᱸᱡᱤ ᱛᱟᱦᱮᱱᱟ᱾ ᱟᱨ ᱚᱱᱠᱟ ᱜᱮ ᱚᱱᱟ ᱠᱟᱹᱢᱤ ᱞᱟᱹᱜᱤᱫ ᱠᱤᱪᱷᱩ ᱦᱚᱲ ᱠᱚ ᱚᱸᱰᱮ ᱠᱚ ᱠᱟᱹᱢᱤ ᱞᱟᱹᱜᱤᱫ ᱠᱚ ᱫᱚᱦᱚ ᱠᱚᱣᱟ᱾ ᱛᱚ ᱱᱚᱜᱼᱚ ᱱᱚᱝᱠᱟᱱᱟᱜ ᱡᱚᱛᱚ ᱜᱮᱵᱚᱱ ᱠᱚᱨᱟᱣ ᱫᱟᱲᱮᱭᱟᱜᱼᱟ᱾ ᱟᱵᱚ ᱢᱤᱫ ᱫᱷᱟᱣ ᱵᱚᱱ ᱩᱭᱦᱟᱹᱨ ᱢᱟ ᱡᱮ ᱟᱵᱚ ᱵᱤᱡᱽᱱᱮᱥ ᱥᱟᱶᱛᱟ ᱞᱟᱦᱟᱜ ᱞᱟᱹᱜᱤᱫ ᱫᱚᱨᱠᱟᱨᱟ ᱟᱨ ᱵᱚᱱ ᱫᱟᱲᱮᱭᱟᱜᱼᱟ᱾ ᱢᱮᱱ ᱫᱚ ᱦᱩᱭᱩᱜ ᱠᱟᱱᱟ ᱟᱵᱚ ᱴᱷᱮᱱ ᱠᱚᱱᱯᱷᱤᱰᱮᱱᱥ ᱦᱤᱡᱩᱜ ᱢᱟ ᱡᱮ ᱵᱤᱡᱽᱱᱮᱥ ᱟᱵᱚ ᱦᱚᱸᱵᱚᱱ ᱠᱚᱨᱟᱣ ᱫᱟᱲᱮᱭᱟᱜᱼᱟ᱾ ᱟᱹᱞᱤᱧ ᱚᱱᱟᱜᱮ ᱵᱟᱨ ᱵᱟᱨ ᱞᱤᱧ ᱢᱮᱱᱟ, ᱟᱵᱚ ᱡᱩᱫᱤ ᱦᱟᱺᱰᱤ ᱵᱚᱱ ᱟᱹᱠᱷᱨᱤᱧ ᱫᱟᱲᱮᱭᱟᱜ ᱠᱟᱱᱟ, ᱦᱟᱺᱰᱤ ᱦᱚᱸ ᱢᱤᱫᱴᱤᱡ ᱵᱤᱡᱽᱱᱮᱥ ᱠᱟᱱ ᱜᱮᱭᱟ᱾ ᱮᱱᱠᱷᱟᱱ ᱦᱟᱺᱰᱤ ᱦᱚᱸ ᱡᱩᱫᱤ ᱵᱚᱱ ᱟᱹᱠᱷᱨᱤᱧ ᱫᱟᱲᱮᱭᱟᱜ ᱠᱟᱱ ᱠᱷᱟᱡ ᱫᱚ ᱟᱵᱚ ᱮᱴᱟᱜᱟᱜ ᱞᱩᱜᱽᱲᱤ ᱦᱚᱸᱵᱚᱱ ᱟᱹᱠᱷᱨᱤᱧ ᱠᱮᱭᱟ, ᱥᱚᱵᱽᱡᱤ ᱦᱚᱸᱵᱚᱱ ᱟᱹᱠᱷᱨᱤᱧ ᱠᱮᱭᱟ, ᱦᱳᱴᱮᱞ ᱦᱚᱸᱵᱚᱱ ᱪᱟᱞᱟᱣ ᱠᱮᱭᱟ᱾ ᱛᱚ ᱡᱟᱦᱳᱠ, ᱛᱮᱦᱮᱧ ᱫᱚ ᱱᱤᱱᱟᱹᱜ ᱜᱮᱞᱤᱧ ᱢᱮᱱᱟ᱾ ᱟᱨ ᱠᱩᱠᱞᱤ ᱠᱚ ᱛᱟᱵᱚ ᱡᱟᱦᱟᱸ ᱟᱹᱞᱤᱧ ᱥᱮᱫ ᱠᱷᱚᱱ ᱦᱚᱸ ᱛᱟᱦᱮᱱ ᱠᱷᱟᱡ ᱫᱚ ᱢᱮᱱᱟᱵᱚᱱ᱾ ᱱᱤᱛᱚᱜ ᱫᱚ ᱢᱟ ᱥᱩᱠᱩᱢᱟᱨ ᱜᱚᱢᱠᱮ, ᱟᱹᱞᱤᱧ ᱥᱮᱫ ᱠᱷᱚᱱ ᱫᱚ ᱱᱟᱦᱟᱜ ᱛᱮᱦᱮᱧ ᱫᱚ ᱱᱤᱛᱚᱜ ᱵᱟᱠᱷᱨᱟ ᱫᱚ ᱱᱤᱱᱟᱹᱜ ᱜᱮᱞᱤᱧ ᱪᱟᱵᱟ ᱠᱮᱜᱼᱟ᱾ ᱱᱤᱛᱚᱜ ᱢᱟ ᱟᱨᱦᱚᱸ ᱮᱴᱟᱜ ᱠᱚ ᱢᱮᱛᱟ ᱠᱚ᱾ ᱟᱹᱰᱤ ᱟᱹᱰᱤ ᱥᱟᱨᱦᱟᱣ ᱫᱟᱫᱟ, ᱢᱤᱫ ᱵᱟᱨ ᱠᱟᱛᱷᱟ ᱫᱚᱦᱚ ᱞᱟᱹᱜᱤᱫ ᱛᱮ᱾ ᱱᱚᱜᱼᱚᱭ ᱵᱚᱱ ᱢᱮᱱ ᱠᱮᱫ, ᱱᱚᱣᱟ ᱫᱚ ᱵᱟᱦᱟᱫᱩᱨ ᱫᱟ ᱡᱟᱦᱟᱸ ᱛᱟᱹᱠᱤᱱ ᱞᱟᱹᱭ ᱠᱮᱜᱼᱟ, ᱱᱚᱣᱟ ᱫᱚ ᱢᱤᱫ ᱦᱤᱥᱟᱹᱵ ᱛᱮᱵᱚᱱ ᱢᱮᱱ ᱫᱟ ᱠᱳᱚᱯᱟᱨᱮᱴᱤᱵᱷ ᱵᱤᱡᱽᱱᱮᱥ ᱦᱚᱸᱵᱚᱱ ᱢᱮᱱ ᱫᱟᱲᱮᱭᱟᱜᱼᱟ᱾ ᱟᱯᱨᱚᱛᱮᱪ ᱨᱩᱯ ᱛᱮ ᱚᱱᱠᱟᱱ ᱦᱚᱲ ᱠᱚ ᱱᱚᱣᱟ ᱠᱟᱹᱢᱤ ᱨᱮᱠᱚ ᱦᱮᱡ ᱫᱟᱲᱮᱭᱟᱜᱼᱟ᱾ ᱟᱛᱳ ᱴᱚᱞᱟ ᱨᱮᱱ ᱡᱟᱦᱟᱸᱭ ᱜᱮ ᱠᱚᱲᱟ ᱠᱚ, ᱵᱮᱨᱳᱡᱽᱜᱟᱨ ᱠᱚᱲᱟ ᱠᱚ ᱢᱮᱱᱟᱜ ᱠᱚᱣᱟ ᱭᱟ ᱠᱩᱲᱤ ᱜᱤᱫᱽᱨᱟᱹ ᱠᱚ ᱢᱮᱱᱟᱜ ᱠᱚᱣᱟ, ᱱᱩᱠᱩ ᱠᱚᱲᱟ ᱜᱤᱫᱽᱨᱟᱹ ᱠᱚ ᱮᱝᱜᱮᱡᱽ ᱦᱚᱸᱵᱚᱱ ᱫᱚᱦᱚ ᱫᱟᱲᱮᱭᱟᱠᱚᱣᱟ ᱟᱨ ᱢᱤᱫᱴᱤᱡ ᱤᱱᱠᱟᱢ ᱥᱳᱨᱥᱮᱥ ᱦᱚᱸᱵᱚᱱ ᱮᱢ ᱫᱟᱲᱮᱭᱟᱜᱼᱟ᱾ ᱡᱩᱫᱤ ᱟᱹᱞᱤᱧ ᱵᱮᱥ ᱱᱚᱠᱨᱤ ᱪᱟᱹᱠᱨᱤ ᱠᱟᱱᱟᱞᱤᱧ, ᱟᱹᱞᱤᱧ ᱴᱷᱮᱱ ᱯᱩᱭᱥᱟᱹ ᱴᱟᱠᱟ ᱢᱮᱱᱟᱜᱼᱟ, ᱮᱱᱠᱷᱟᱱ ᱟᱞᱮ ᱚᱲᱟᱜ ᱨᱮ ᱪᱮ ᱵᱟᱠᱷᱟᱱ ᱟᱞᱮᱭᱟᱜ ᱵᱷᱟᱹᱭᱟᱹᱛ ᱨᱮ ᱡᱟᱦᱟᱸᱭ ᱜᱮ ᱚᱱᱠᱟᱱ ᱠᱚᱲᱟ ᱜᱤᱫᱽᱨᱟᱹ ᱢᱮᱱᱟᱭᱟ, ᱟᱵᱚ ᱚᱱᱟ ᱨᱮ ᱤᱱᱵᱷᱮᱥᱴᱢᱮᱱᱴ, ᱱᱚᱣᱟ ᱫᱚᱠᱚ ᱢᱮᱛᱟᱜᱼᱟ ᱤᱱᱰᱟᱭᱨᱮᱠᱴ ᱤᱱᱵᱷᱮᱥᱴᱢᱮᱱᱴ ᱠᱚ ᱢᱮᱛᱟᱜᱼᱟ, ᱰᱟᱭᱨᱮᱠᱴ ᱤᱱᱵᱷᱮᱥᱴᱢᱮᱱᱴ ᱫᱚ ᱵᱟᱝᱟ, ᱤᱱᱰᱟᱭᱨᱮᱠᱴ ᱤᱱᱵᱷᱮᱥᱴᱢᱮᱱᱴ᱾ ᱵᱤᱡᱽᱱᱮᱥ ᱦᱤᱥᱟᱹᱵ ᱛᱮᱫᱚ ᱵᱚᱱ ᱢᱮᱱᱫᱟ ᱠᱤ ᱟᱯᱨᱚᱛᱭᱚᱠᱷ ᱨᱩᱯ ᱛᱮ ᱢᱤᱫᱴᱤᱡ ᱦᱚᱲ ᱥᱚᱥᱚᱠᱛ ᱞᱟᱹᱜᱤᱫ ᱟᱢᱮᱢ ᱪᱮᱥᱴᱟᱭᱮᱫᱼᱟ᱾ ᱠᱷᱟᱱ ᱱᱚᱝᱠᱟᱛᱮ ᱡᱟᱦᱟᱸᱭ ᱦᱚᱲ ᱠᱚᱵᱚᱱ ᱱᱚᱠᱨᱤ ᱪᱟᱹᱠᱨᱤ ᱠᱟᱱᱟ, ᱱᱩᱠᱩ ᱦᱚᱸ ᱡᱩᱫᱤ ᱵᱚᱱ ᱟᱸᱡᱚᱢᱮᱜᱼᱟ ᱱᱚᱣᱟ ᱵᱷᱤᱰᱤᱭᱳ ᱠᱚ, ᱮᱱᱠᱷᱟᱱ ᱟᱯᱮ ᱦᱚᱸᱯᱮ ᱠᱳᱥᱤᱥ ᱫᱟᱲᱮᱭᱟᱜᱼᱟ, ᱟᱯᱮ ᱨᱤᱱ ᱡᱟᱦᱟᱸ ᱜᱮ ᱢᱮᱱᱟᱜ ᱠᱚᱣᱟ, ᱵᱟᱹᱦᱩ ᱵᱤᱴᱤ ᱠᱚ ᱢᱮᱱᱟᱜ ᱠᱚᱣᱟ, ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ, ᱟᱯᱮ ᱜᱚᱲᱚ ᱥᱚᱦᱚᱫ ᱯᱮ ᱮᱢ ᱫᱟ᱾ ᱴᱷᱤᱠ ᱜᱮᱭᱟ, ᱩᱱᱤ ᱰᱟᱭᱨᱮᱠᱴ ᱯᱩᱭᱥᱟᱹ ᱵᱟᱭ ᱮᱢᱚᱜ ᱥᱟᱱᱟᱭᱮᱫ ᱢᱮᱭᱟ, ᱟᱢᱮᱢ ᱢᱮᱱᱟ ᱠᱤ ᱩᱱᱤ ᱦᱚᱲ ᱯᱩᱭᱥᱟᱹᱧ ᱮᱢᱟᱭ ᱠᱷᱟᱱ ᱩᱰᱞᱟᱹ ᱰᱩᱵᱞᱟᱹᱭᱟ, ᱮᱱᱠᱷᱟᱱ ᱩᱱᱤ ᱫᱚ ᱢᱤᱫᱴᱤᱡ ᱵᱤᱡᱽᱱᱮᱥ ᱠᱷᱩᱞᱟᱹᱣᱟᱭ ᱢᱮ, ᱵᱟᱹᱵᱩ ᱟᱢ ᱱᱚᱰᱮ ᱠᱷᱚᱱ ᱡᱟᱦᱟᱸ ᱤᱱᱠᱟᱢ ᱦᱤᱡᱩᱜᱼᱟ, ᱚᱱᱟ ᱨᱮᱱᱟᱜ ᱯᱨᱚᱯᱷᱤᱴ ᱦᱤᱡᱩᱜᱼᱟ, ᱚᱱᱟ ᱯᱨᱚᱯᱷᱤᱴ ᱛᱮᱫᱚ ᱟᱢ ᱟᱢᱟᱜ ᱡᱤᱵᱚᱱ ᱭᱟᱯᱚᱱ ᱨᱮ ᱡᱟᱦᱟᱸ ᱜᱮ ᱯᱩᱭᱥᱟᱹ ᱴᱟᱠᱟ ᱞᱟᱹᱠᱛᱤᱜᱼᱟ, ᱚᱱᱟ ᱨᱮ ᱠᱷᱚᱨᱪᱟᱭ ᱢᱮ, ᱟᱨ ᱵᱟᱹᱠᱤ ᱯᱩᱭᱥᱟᱹ ᱡᱟᱦᱟᱸ ᱜᱮ ᱦᱤᱡᱩᱜᱼᱟ, ᱱᱚᱣᱟ ᱫᱚ ᱟᱢ ᱟᱨᱦᱚᱸ ᱚᱱᱟ ᱯᱩᱭᱥᱟᱹ ᱤᱱᱵᱷᱮᱥᱴ ᱠᱟᱛᱮ ᱟᱨᱦᱚᱸ ᱥᱟᱢᱟᱱ ᱠᱤᱨᱤᱧ ᱢᱮ, ᱯᱨᱚᱰᱟᱠᱴ ᱠᱤᱨᱤᱧ ᱢᱮ, ᱱᱚᱝᱠᱟᱛᱮ᱾ ᱮᱱᱠᱷᱟᱱ ᱱᱚᱝᱠᱟᱱ ᱥᱮᱠᱴᱚᱨ ᱨᱮ, ᱟᱹᱰᱤ ᱜᱟᱱ ᱥᱮᱠᱴᱚᱨ ᱨᱮ, ᱮᱡᱩᱠᱮᱥᱚᱱ ᱥᱮᱠᱴᱚᱨ ᱨᱮ ᱵᱤᱡᱽᱱᱮᱥ ᱢᱮᱱᱟᱜᱼᱟ, ᱡᱮᱛᱮ ᱞᱮᱠᱟᱱ ᱥᱮᱠᱴᱚᱨ ᱨᱮ ᱢᱮᱱᱟᱜᱼᱟ᱾ ᱛᱚ ᱪᱚᱞᱚ, ᱱᱚᱜᱼᱚᱭ ᱟᱞᱮ ᱱᱚᱛᱮ ᱠᱷᱚᱱ ᱱᱟᱜ ᱠᱟᱛᱷᱟ ᱫᱚᱦᱚ ᱦᱩᱭᱮᱱᱟ᱾ ᱟᱫᱚ ᱱᱤᱛᱚᱜ ᱫᱚ ᱥᱟᱱᱟᱢ ᱠᱚᱴᱷᱮᱱ ᱜᱮ ᱱᱮᱦᱚᱨ ᱛᱟᱦᱮᱱᱟ, ᱟᱯᱮ ᱥᱮᱫ ᱠᱷᱚᱱ ᱛᱚᱵᱮ ᱠᱟᱛᱷᱟ ᱯᱮ ᱫᱚᱦᱚᱭᱟ᱾ ᱱᱚᱜᱼᱚᱭ ᱡᱮ ᱱᱩᱱᱟᱹᱜ ᱜᱷᱟᱹᱲᱤᱡ ᱠᱟᱛᱷᱟ ᱯᱮ ᱟᱸᱡᱚᱢ ᱠᱮᱭᱟ, ᱟᱫᱷᱟ ᱜᱷᱚᱱᱴᱟ ᱠᱮ ᱟᱥᱯᱟᱥ ᱱᱤᱛᱚᱜ ᱱᱟᱜ ᱵᱟᱹᱭ ᱵᱟᱹᱭ ᱛᱮ ᱦᱩᱭ ᱡᱟᱨᱣᱟᱜ ᱠᱟᱱᱟ᱾ ᱱᱩᱱᱟᱹᱜ ᱜᱷᱟᱹᱲᱤᱡ ᱥᱚᱢᱚᱭ ᱯᱮ ᱮᱢ ᱠᱮᱜᱼᱟ, ᱟᱸᱡᱚᱢ ᱠᱮᱜᱼᱟ ᱯᱮ᱾ ᱟᱫᱚ ᱟᱯᱮ ᱟᱹᱛᱩ ᱴᱚᱞᱟ ᱠᱚᱨᱮ ᱚᱠᱟ ᱞᱮᱠᱟ ᱪᱮᱫ ᱠᱚᱯᱮ ᱠᱟᱹᱢᱤ ᱠᱟᱱᱟ, ᱠᱟᱹᱢᱤ ᱟᱠᱟᱫ ᱟᱯᱮ ᱛᱟᱵᱚᱱ, ᱟᱨ ᱱᱚᱣᱟ ᱠᱚᱦᱚᱸ ᱞᱟᱹᱭ ᱥᱚᱫᱚᱨ ᱯᱮ᱾ ᱱᱚᱣᱟ ᱵᱤᱡᱽᱱᱮᱥ ᱱᱚᱝᱠᱟ ᱦᱩᱭᱩᱜ ᱫᱚᱨᱠᱟᱨ ᱥᱚᱢᱟᱡᱽ ᱥᱟᱶᱛᱟ ᱨᱮ, ᱚᱱᱟ ᱠᱚᱦᱚᱸ ᱞᱟᱹᱭ ᱚᱰᱚᱠ ᱯᱮ ᱠᱤ ᱟᱵᱚ ᱥᱚᱵᱽᱡᱤ ᱟᱹᱠᱷᱨᱤᱧᱚᱜ ᱫᱚᱨᱠᱟᱨᱚᱜ ᱠᱟᱱᱟ, ᱱᱟᱹᱯᱤᱛ ᱞᱮᱠᱟ ᱩᱵ ᱠᱚ ᱜᱮᱫᱚᱜ ᱫᱚᱨᱠᱟᱨᱚᱜ ᱠᱟᱱᱟ, ᱢᱟᱦᱞᱮ ᱞᱮᱠᱟ ᱦᱟᱴᱟᱜ ᱠᱷᱟᱹᱧᱪᱤ, ᱪᱮ ᱡᱟᱦᱟᱸ ᱜᱮ ᱱᱟᱦᱟᱜ ᱟᱵᱚ ᱱᱤᱛᱚᱜ ᱵᱚᱱ ᱩᱭᱦᱟᱹᱨᱮᱜᱼᱟ ᱠᱤ ᱵᱟᱝᱟ ᱥᱳᱥᱟᱞ ᱵᱮᱥ ᱵᱚᱱ ᱦᱟᱹᱴᱤᱧ ᱟᱠᱟᱜᱼᱟ, ᱠᱤ ᱡᱟᱦᱟᱸ ᱞᱮᱠᱟ ᱥᱟᱱᱛᱟᱲ ᱥᱚᱢᱟᱡᱽ ᱨᱮ ᱢᱤᱫᱴᱤᱡ ᱠᱩᱨᱤᱛᱤ ᱦᱚᱸᱞᱤᱧ ᱢᱮᱱ ᱫᱟᱲᱮᱭᱟᱜᱼᱟ ᱟᱨ ᱥᱩᱨᱤᱛᱤ ᱦᱚᱸ, ᱵᱟᱱᱟᱨ ᱡᱤᱱᱤᱥ ᱠᱟᱱᱟ᱾ ᱥᱮᱫᱟᱭ ᱦᱚᱲ ᱠᱚᱢ ᱠᱚ ᱛᱟᱦᱮᱸᱜᱼᱟ, ᱚᱱᱟ ᱦᱤᱥᱟᱹᱵ ᱛᱮ ᱠᱟᱹᱢᱤ ᱠᱚ ᱦᱟᱹᱴᱤᱧ ᱞᱮᱫᱟ᱾ ᱟᱨ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱛᱟᱞᱟᱨᱮ ᱛᱟᱦᱮᱸᱜᱼᱟ᱾ ᱟᱨ ᱱᱚᱣᱟ ᱫᱚ ᱠᱚᱢᱚᱱ ᱜᱮᱭᱟ᱾ ᱱᱚᱣᱟ ᱛᱟᱞᱟᱨᱮ ᱪᱮᱫᱟᱜ ᱞᱤᱧ ᱞᱟᱹᱭ ᱟᱯᱮ ᱠᱟᱱᱟ? ᱪᱮᱫᱟᱜ ᱠᱤ ᱪᱮᱫᱚᱜ ᱯᱮ, ᱵᱟᱰᱟᱭ᱾ ᱡᱟᱦᱟᱸ ᱞᱮᱠᱟ ᱥᱟᱱᱛᱟᱲ ᱥᱚᱢᱟᱡᱽ ᱫᱚ ᱢᱤᱫᱴᱤᱡ ᱚᱱᱠᱟᱱ ᱥᱚᱢᱟᱡᱽ ᱮ ᱛᱟᱦᱮᱸᱜᱼᱟ, ᱭᱟ ᱢᱮᱱᱟᱭᱟ ᱱᱤᱛᱚᱜ ᱦᱚᱸ, ᱠᱤ ᱡᱮᱛᱮ ᱦᱚᱲ ᱥᱟᱢᱴᱟᱣ ᱠᱟᱛᱮ ᱮ ᱫᱚᱦᱚ ᱠᱚᱣᱟ᱾ ᱮᱱᱠᱷᱟᱱ ᱢᱤᱫᱴᱤᱡ ᱦᱚᱲ ᱪᱮᱠᱟ ᱥᱟᱢᱴᱟᱣ ᱠᱟᱛᱮᱢ ᱫᱚᱦᱚᱭᱟ? ᱥᱟᱢᱴᱟᱣ ᱠᱟᱛᱮ ᱫᱚᱦᱚ ᱞᱟᱹᱜᱤᱫ ᱫᱚ ᱩᱱᱤ ᱟᱢ ᱥᱟᱶ ᱡᱚᱲᱟᱣ ᱠᱟᱛᱮ, ᱟᱢ ᱥᱟᱶ ᱛᱚᱸᱜᱮ ᱨᱮ ᱟᱨ ᱥᱚᱸᱜᱮ ᱨᱮᱢ ᱫᱚᱦᱚᱭᱮᱭᱟ, ᱛᱚᱵᱮ ᱮᱱᱟᱝ ᱜᱮ ᱩᱱᱤ ᱥᱟᱢᱴᱟᱣ ᱠᱟᱛᱮᱢ ᱫᱚᱦᱚ ᱫᱟᱲᱮᱭᱟᱭᱟ᱾ ᱚᱱᱟ ᱠᱷᱟᱹᱛᱤᱨ ᱜᱮ ᱥᱟᱱᱛᱟᱲ ᱥᱚᱢᱟᱡᱽ ᱫᱚ ᱵᱟᱹᱠᱤ ᱡᱟᱦᱟᱸ ᱛᱤᱱᱟᱹᱝ ᱜᱮ ᱟᱨᱦᱚᱸ ᱥᱚᱢᱟᱡᱽ ᱠᱚ ᱢᱮᱱᱟᱜ ᱠᱚᱣᱟ, ᱱᱩᱠᱩ ᱠᱚᱭ ᱥᱟᱵ ᱫᱚᱦᱚ ᱟᱠᱟᱫ ᱠᱚᱣᱟ᱾ ᱪᱮᱫ ᱞᱮᱠᱟᱭ ᱥᱟᱵ ᱫᱚᱦᱚ ᱟᱠᱟᱫ ᱠᱚᱣᱟ? ᱡᱟᱦᱟᱸᱭ ᱠᱚᱣᱟᱜ ᱵᱮᱵᱚᱥᱛᱷᱟ ᱵᱟᱹᱱᱩᱜ ᱟᱹᱱᱤᱡ, ᱩᱱᱠᱩ ᱵᱮᱵᱚᱥᱛᱷᱟ ᱨᱮ ᱫᱚᱦᱚ ᱟᱠᱟᱫ ᱠᱚᱣᱟᱭ᱾ ᱢᱟᱱᱮ ᱡᱟᱦᱟᱸᱭ ᱠᱚᱣᱟᱜ ᱵᱮᱵᱚᱥᱛᱷᱟ ᱢᱮᱱᱟᱜᱼᱟ, ᱩᱱᱠᱩ ᱢᱟ ᱵᱮᱵᱚᱥᱛᱷᱟ ᱨᱮ ᱢᱮᱱᱟᱜ ᱠᱚᱣᱟ, ᱡᱟᱦᱟᱸᱭ ᱠᱚᱣᱟᱜ ᱵᱮᱵᱚᱥᱛᱷᱟ ᱵᱟᱹᱱᱩᱜ ᱟᱠᱟᱱᱟ, ᱪᱮ ᱵᱟᱠᱷᱟᱱ ᱩᱱᱠᱩ ᱫᱚ ᱟᱡᱤᱡ ᱦᱚᱯᱚᱱ ᱞᱮᱠᱟᱛᱮ, ᱟᱡ ᱨᱤᱱ ᱚᱝᱥᱚ ᱞᱮᱠᱟᱛᱮ ᱢᱟᱱᱟᱣ ᱟᱠᱟᱫ ᱠᱚᱣᱟᱭ᱾ ᱱᱚᱝᱠᱟᱛᱮ ᱪᱮᱫ ᱞᱮᱠᱟ ᱵᱚᱱ ᱧᱮᱞᱟ, ᱡᱮᱛᱮ ᱠᱷᱚᱱ ᱥᱚᱢᱟᱡᱽ ᱨᱮᱱᱟᱜ ᱵᱚᱱ ᱡᱩᱲᱟᱹᱣᱟ, ᱵᱟᱹᱠᱤ ᱥᱚᱢᱟᱡᱽ ᱟᱨ ᱥᱟᱱᱛᱟᱲ ᱥᱚᱢᱟᱡᱽ ᱨᱮᱱᱟᱜ ᱵᱚᱱ ᱡᱩᱲᱟᱹᱣᱟ᱾ ᱥᱟᱱᱛᱟᱲ ᱥᱚᱢᱟᱡᱽ ᱫᱚ ᱢᱤᱫᱴᱤᱡ ᱠᱨᱤᱥᱤ ᱯᱨᱚᱫᱷᱟᱱ ᱥᱚᱢᱟᱡᱽ ᱠᱟᱱᱟᱭ, ᱢᱟᱱᱮ ᱡᱟᱹᱥᱛᱤ ᱠᱷᱚᱱ ᱡᱟᱹᱥᱛᱤ ᱪᱟᱥᱵᱟᱥ, ᱥᱤᱢ ᱥᱩᱠᱨᱤ ᱢᱮᱨᱚᱢ ᱵᱷᱤᱰᱤ ᱡᱟᱦᱟᱸ ᱜᱮ ᱱᱟᱜ ᱪᱟᱥᱵᱟᱥ ᱵᱚᱱ ᱢᱮᱛᱟᱜᱟᱜ ᱠᱟᱱᱟ, ᱱᱚᱣᱟ ᱨᱮ ᱡᱟᱹᱥᱛᱤ ᱫᱷᱮᱭᱟᱱᱮ ᱮᱢᱟ᱾ ᱯᱨᱚᱰᱟᱠᱴ ᱵᱮᱥ ᱠᱟᱹᱢᱤ ᱨᱮᱫᱚ ᱵᱟᱭ ᱫᱷᱮᱭᱟᱱᱟ᱾ ᱚᱱᱟ ᱯᱨᱚᱰᱟᱠᱴ ᱵᱮᱥ ᱡᱟᱦᱟᱸ ᱛᱤᱱᱟᱹᱜ ᱜᱮ ᱠᱟᱹᱢᱤ ᱢᱮᱱᱟᱜᱼᱟ, ᱱᱚᱣᱟ ᱨᱮᱫᱚ ᱢᱟᱦᱞᱮ ᱠᱚ ᱡᱟᱦᱟᱸ ᱞᱮᱠᱟ ᱦᱟᱴᱟᱜ ᱠᱷᱟᱹᱧᱪᱤ ᱟᱵᱚ ᱵᱚᱱ ᱵᱚᱸᱜᱟ ᱵᱩᱨᱩᱭᱮᱫᱼᱟ ᱵᱚᱱ, ᱞᱟᱹᱠᱛᱤᱭᱟ ᱵᱚᱱ, ᱫᱟᱹᱣᱲᱟᱹ ᱠᱚ, ᱰᱷᱤᱞᱤ ᱠᱚ, ᱱᱚᱣᱟ ᱠᱚᱫᱚ ᱢᱟᱦᱞᱮ ᱥᱚᱢᱟᱡᱽ ᱨᱤᱱ ᱦᱚᱲ ᱵᱚᱱ ᱵᱮᱱᱟᱣ ᱦᱚᱪᱚ ᱠᱚᱣᱟ᱾ ᱚᱱᱠᱟᱜᱮ ᱛᱩᱢᱫᱟᱜ ᱴᱟᱢᱟᱠ ᱡᱟᱦᱟᱸᱛᱮ ᱵᱚᱸᱜᱟ ᱵᱩᱨᱩ ᱠᱚ ᱠᱩᱥᱤᱜᱼᱟ, ᱪᱮ ᱡᱟᱦᱟᱸ ᱟᱵᱚ ᱵᱚᱱ ᱮᱱᱮᱡ ᱥᱮᱨᱮᱧ ᱨᱟᱹᱥᱠᱟᱹᱭᱮᱫᱼᱟ ᱵᱚᱱ, ᱱᱚᱣᱟ ᱫᱚ ᱢᱩᱪᱤ ᱥᱚᱢᱟᱡᱽ ᱠᱚ ᱵᱮᱱᱟᱣᱟ᱾ ᱟᱨ ᱱᱩᱠᱩ ᱟᱵᱚ ᱥᱚᱢᱟᱡᱽ ᱥᱟᱶ ᱵᱚᱱ ᱛᱚᱞ ᱫᱚᱦᱚ ᱠᱟᱠᱚᱣᱟ᱾ ᱚᱱᱠᱟᱜᱮ ᱯᱮᱬᱮ ᱠᱚ ᱟᱵᱚ ᱞᱟᱹᱜᱤᱫ ᱞᱩᱜᱽᱲᱤ ᱞᱟᱯᱚ ᱥᱮᱫᱟᱭ ᱫᱚᱠᱚ ᱵᱮᱱᱟᱣ ᱛᱟᱦᱮᱸᱫ᱾ ᱚᱱᱠᱟᱜᱮ ᱠᱟᱢᱟᱨ ᱠᱚ ᱟᱵᱚ ᱞᱟᱹᱜᱤᱫ ᱯᱟᱞ ᱴᱷᱮᱱ ᱠᱷᱚᱱ ᱢᱮᱬᱦᱮᱫ ᱥᱟᱠᱚᱢ ᱦᱟᱹᱵᱤᱡ ᱡᱟᱦᱟᱸ ᱜᱮ ᱢᱟᱱᱮ ᱥᱚᱢᱟᱡᱽ ᱨᱮᱱᱟᱜ ᱢᱤᱫᱴᱤᱡ, ᱡᱮᱛᱮ ᱦᱚᱲ ᱜᱮ ᱢᱤᱫᱴᱤᱡ ᱢᱤᱫᱴᱤᱡ ᱚᱱᱠᱟᱱ ᱚᱱᱠᱟᱱ ᱡᱤᱱᱤᱥ ᱮ ᱮᱢ ᱟᱠᱟᱫ ᱠᱚᱣᱟ ᱥᱟᱱᱛᱟᱲ ᱥᱚᱢᱟᱡᱽ ᱥᱮᱫᱟᱭ ᱨᱮ᱾ ᱱᱚᱣᱟ ᱫᱚ ᱱᱟᱜᱟᱢ ᱨᱮᱱᱟᱜ ᱠᱟᱛᱷᱟ ᱠᱟᱱᱟ, ᱟᱹᱰᱤ ᱦᱚᱲ ᱫᱚ ᱱᱤᱛᱚᱜ ᱦᱚᱲ ᱫᱚ ᱵᱟᱠᱚ ᱵᱩᱡᱷᱟᱹᱣ ᱫᱟᱲᱮᱭᱟᱜᱼᱟ, ᱵᱟᱠᱷᱟᱱ ᱠᱚ ᱢᱮᱱᱟ ᱡᱟᱹᱛᱤ ᱠᱟᱛᱷᱟᱭ ᱞᱟᱹᱭᱮᱜᱼᱟ᱾ ᱡᱟᱹᱛᱤ ᱠᱟᱛᱷᱟ ᱫᱚ ᱵᱟᱝ, ᱥᱚᱢᱟᱡᱽ ᱠᱟᱛᱷᱟ ᱠᱟᱱᱟ᱾ ᱡᱮᱛᱮ ᱥᱚᱢᱟᱡᱽ ᱪᱤᱠᱟᱢ ᱛᱚᱞ ᱫᱚᱦᱚ ᱠᱟᱠᱚᱣᱟ, ᱟᱢᱟᱜ ᱛᱚᱞ ᱫᱚᱦᱚ ᱨᱮᱱᱟᱜ ᱚᱱᱟ ᱫᱚ ᱢᱤᱫᱴᱤᱡ ᱯᱟᱣᱟᱨ ᱛᱟᱦᱮᱸᱜᱼᱟ ᱠᱤ ᱤᱧ ᱟᱢ ᱚᱱᱠᱟᱱᱟᱜ ᱥᱚᱠᱛᱤᱧ ᱮᱢ ᱠᱟᱢᱟ ᱠᱤ ᱟᱢ ᱵᱮᱜᱚᱨ ᱤᱧ ᱪᱟᱞᱟᱣ ᱜᱮ ᱵᱟᱹᱧ ᱪᱟᱞᱟᱜᱼᱟ᱾ ᱠᱷᱟᱱ ᱱᱚᱝᱠᱟᱱᱟᱜ ᱡᱤᱱᱤᱥ ᱚᱱᱟ ᱥᱟᱱᱛᱟᱲ ᱥᱚᱢᱟᱡᱽ ᱨᱮ ᱛᱟᱦᱮᱸ ᱟᱹᱜᱩ ᱟᱠᱟᱱᱟ, ᱢᱮᱱᱟᱜᱼᱟ᱾ ᱚᱱᱟ ᱠᱟᱨᱚᱱ ᱛᱮ ᱵᱟᱹᱠᱤ ᱥᱚᱢᱟᱡᱽ ᱡᱮᱛᱮ ᱵᱚᱱ ᱛᱚᱞ ᱟᱠᱟᱫ ᱠᱚᱣᱟ᱾ ᱡᱟᱦᱟᱸ ᱞᱮᱠᱟ ᱠᱟᱢᱟᱨ ᱠᱚ ᱢᱮᱬᱦᱮᱫ ᱥᱟᱠᱚᱢ ᱠᱚ ᱵᱮᱱᱟᱣᱟ, ᱡᱟᱦᱟᱸ ᱥᱟᱱᱛᱟᱲ ᱥᱚᱢᱟᱡᱽ ᱨᱮᱱᱟᱜ ᱡᱮᱛᱮ ᱠᱷᱚᱱ ᱠᱮᱴᱮᱡ ᱡᱤᱱᱤᱥ ᱠᱟᱱᱟ᱾ ᱢᱤᱫᱴᱤᱡ ᱠᱩᱲᱤ ᱵᱤᱱᱟᱹ ᱢᱮᱬᱦᱮᱫ ᱥᱟᱠᱚᱢ ᱛᱮ ᱫᱚ ᱢᱤᱫᱴᱤᱡ ᱵᱟᱹᱦᱩ ᱠᱩᱲᱤ ᱞᱮᱠᱟᱛᱮ ᱵᱟᱵᱚᱱ ᱞᱮᱠᱷᱟᱭᱮ ᱠᱟᱱᱟ᱾ ᱮᱱᱠᱷᱟᱱ ᱚᱱᱟ ᱢᱮᱬᱦᱮᱫ ᱥᱟᱠᱚᱢ ᱫᱚ ᱚᱠᱚᱭ ᱵᱮᱱᱟᱣᱟ? ᱢᱤᱫᱴᱤᱡ ᱠᱟᱢᱟᱨᱮ ᱵᱮᱱᱟᱣᱟ᱾ ᱛᱩᱢᱫᱟᱜ ᱴᱟᱢᱟᱠ ᱵᱚᱸᱜᱟ ᱵᱩᱨᱩ ᱨᱮᱱᱟᱜ ᱥᱟᱯᱟᱵ ᱠᱟᱱᱟ, ᱟᱵᱚᱣᱟᱜ ᱦᱚᱸ ᱮᱱᱮᱡ ᱥᱮᱨᱮᱧ ᱨᱟᱹᱥᱠᱟᱹ ᱨᱮᱱᱟᱜ ᱥᱟᱯᱟᱵ ᱠᱟᱱᱟ᱾ ᱚᱠᱚᱭ ᱴᱷᱮᱱ ᱵᱚᱱ ᱵᱮᱱᱟᱣ ᱦᱚᱪᱚᱭᱟ? ᱢᱤᱫᱴᱤᱡ ᱢᱩᱪᱤ ᱴᱷᱮᱱ ᱵᱚᱱ ᱵᱮᱱᱟᱣ ᱦᱚᱪᱚᱭᱟ᱾ ᱟᱵᱚᱣᱟᱜ ᱞᱩᱜᱽᱲᱤ ᱞᱟᱯᱚ ᱡᱟᱦᱟᱸᱛᱮ ᱞᱟᱡ ᱥᱚᱨᱚᱢ ᱞᱟᱡᱡᱟ ᱛᱟᱵᱚᱱ ᱡᱟᱦᱟᱸ ᱵᱟᱧᱪᱟᱣ ᱮ ᱫᱚᱦᱚᱭᱮᱜᱼᱟ, ᱚᱱᱟ ᱛᱟᱹᱛᱤ, ᱪᱮ ᱱᱩᱠᱩ ᱱᱟᱦᱟᱜ, ᱩᱱᱠᱩ ᱯᱮᱬᱮ ᱜᱮ ᱱᱟᱦᱟᱜ ᱛᱟᱹᱛᱤ ᱵᱚᱱ ᱢᱮᱛᱟᱣ ᱠᱟᱱᱟ, ᱱᱩᱠᱩ ᱴᱷᱮᱱ ᱵᱚᱱ ᱵᱮᱱᱟᱣᱟ᱾ ᱚᱱᱠᱟᱜᱮ ᱱᱩᱠᱩ ᱰᱚᱢ ᱠᱚ, ᱩᱱᱠᱩ ᱵᱟᱠᱚ ᱟᱛᱟᱝ, ᱢᱟᱱᱮ ᱥᱮᱯᱮᱧ ᱨᱟᱠᱟᱵ ᱵᱚᱱ ᱵᱩ, ᱟᱛᱱᱟᱜ ᱥᱟᱠᱟᱢ ᱨᱮᱵᱚᱱ ᱢᱮᱱ, ᱥᱮᱫᱟᱭ ᱫᱚᱠᱚ ᱢᱮᱱᱟ ᱟᱛᱱᱟᱜ ᱥᱟᱠᱟᱢ ᱨᱮ ᱟᱨ ᱵᱩᱠᱟᱹ ᱫᱚ ᱟᱜᱼᱥᱟᱨ ᱛᱮᱠᱚ, ᱟᱜ ᱛᱮ, ᱥᱟᱨ ᱛᱮᱠᱚ ᱜᱟᱹᱰᱤᱡᱟ᱾ ᱟᱨ ᱱᱩᱠᱩ ᱠᱟᱢᱟᱨ ᱠᱚ, ᱥᱚᱨᱤ, ᱱᱩᱠᱩ ᱰᱚᱢ ᱠᱚ ᱟᱵᱚ ᱠᱚ ᱥᱮᱯᱮᱧ ᱨᱟᱠᱟᱵ ᱵᱚᱱᱟ ᱟᱨ ᱵᱚᱱ ᱡᱟᱹᱛᱤ ᱛᱟᱞᱟᱜᱼᱟ, ᱛᱚᱵᱮ ᱮᱱᱟᱝ ᱜᱮ ᱟᱵᱚ ᱥᱟᱱᱛᱟᱲ ᱥᱚᱢᱟᱡᱽ ᱨᱮ ᱦᱚᱯᱚᱱ ᱞᱮᱠᱟ ᱵᱚᱱ ᱞᱮᱠᱷᱟᱜᱼᱟ᱾ ᱚᱱᱠᱟᱜᱮ ᱟᱹᱰᱤ ᱟᱭᱢᱟ ᱢᱮᱱᱟᱜ ᱟᱠᱟᱫ ᱠᱚᱣᱟ, ᱡᱟᱦᱟᱸ ᱜᱟᱞᱢᱟᱨᱟᱣ ᱛᱮ ᱵᱟᱵᱤᱱ ᱢᱩᱪᱟᱹᱫ ᱫᱟᱲᱮᱭᱟᱜᱼᱟ᱾ ᱡᱮᱛᱮ ᱟᱵᱚ ᱵᱚᱱ ᱛᱚᱞ ᱫᱚᱦᱚ ᱟᱠᱟᱫ ᱠᱚᱣᱟ, ᱠᱟᱹᱡ ᱠᱟᱹᱡ ᱠᱟᱹᱢᱤ ᱵᱚᱱ ᱮᱢ ᱟᱠᱟᱫ ᱠᱚᱣᱟ, ᱩᱱᱠᱩ ᱥᱚᱢᱟᱡᱽ ᱥᱟᱶ ᱟᱵᱚᱣᱟᱜ ᱥᱟᱹᱜᱟᱹᱭ ᱱᱟᱯᱟᱭ ᱛᱟᱦᱮᱱ ᱢᱟ, ᱡᱚᱲᱟᱣ ᱛᱟᱦᱮᱱ ᱢᱟ, ᱟᱵᱚ ᱟᱞᱚᱵᱚᱱ ᱦᱟᱹᱴᱤᱧᱚᱜ ᱢᱟ, ᱟᱞᱚᱵᱚᱱ ᱵᱷᱮᱜᱮᱫᱚᱜ ᱢᱟ, ᱱᱚᱝᱠᱟᱛᱮ ᱢᱟᱱᱣᱟ ᱛᱟᱞᱟᱨᱮ ᱱᱚᱣᱟ ᱥᱟᱹᱜᱟᱹᱭ ᱠᱚ ᱱᱟᱯᱟᱭ ᱛᱟᱦᱮᱱ ᱢᱟ, ᱱᱤᱨᱚᱲ ᱛᱟᱦᱮᱱ ᱢᱟ, ᱱᱚᱝᱠᱟ ᱛᱮᱠᱚ ᱦᱟᱹᱴᱤᱧ ᱞᱮᱫᱟ᱾ ᱟᱫᱚ ᱪᱚᱞᱚ, ᱩᱱ ᱥᱚᱢᱚᱭ ᱫᱚ ᱦᱚᱲ ᱠᱚᱢ ᱠᱚ ᱛᱟᱦᱮᱸᱜᱼᱟ, ᱚᱱᱟ ᱞᱟᱹᱜᱤᱫ ᱵᱚᱱ ᱠᱟᱹᱢᱤ ᱠᱮᱜᱼᱟ᱾ ᱱᱤᱛᱚᱜ ᱫᱚ ᱦᱚᱲ ᱵᱚᱱ ᱥᱟᱸᱜᱮᱭᱮᱱᱟ, ᱮᱱᱠᱷᱟᱱ ᱱᱤᱛᱚᱜ ᱫᱚ ᱠᱟᱹᱢᱤ ᱦᱚᱸ ᱥᱟᱸᱜᱮ ᱦᱩᱭᱱᱟ᱾ ᱦᱚᱲᱟᱜ ᱟᱣᱥᱚᱠᱛᱟ, ᱡᱟᱦᱟᱸ ᱱᱤᱰ ᱵᱚᱱ ᱢᱮᱛᱟᱜᱟᱜ ᱠᱟᱱᱟ, ᱞᱟᱹᱠᱛᱤ ᱰᱷᱮᱨ ᱮᱱᱟ᱾ ᱦᱚᱲ ᱟᱹᱰᱤ ᱟᱭᱢᱟ ᱠᱚ ᱠᱷᱚᱡᱽ ᱠᱟᱱᱟ, ᱱᱩᱠᱩ ᱠᱚᱠᱚ ᱧᱟᱢᱮᱜᱼᱟ᱾ ᱟᱫᱚ ᱚᱱᱟ ᱦᱤᱥᱟᱹᱵ ᱛᱮ ᱱᱤᱛᱚᱜ ᱫᱚ ᱠᱟᱹᱢᱤ, ᱮᱱᱠᱷᱟᱱ ᱡᱮᱛᱮᱱᱟᱜ ᱠᱟᱹᱢᱤ ᱜᱮ ᱫᱚᱨᱠᱟᱨᱚᱜ ᱠᱟᱱᱟ᱾ ᱟᱵᱚ ᱥᱟᱱᱛᱟᱲ ᱥᱚᱢᱟᱡᱽ ᱞᱟᱦᱟ ᱟᱨ ᱩᱛᱱᱟᱹᱜ ᱞᱟᱹᱜᱤᱫ ᱡᱮᱛᱮ ᱠᱟᱹᱢᱤ ᱜᱮ ᱫᱚᱨᱠᱟᱨᱚᱜ ᱠᱟᱱᱟ᱾ ᱢᱟᱲᱟᱝ ᱫᱚ ᱦᱚᱲ ᱱᱟᱨᱥ ᱨᱮ ᱵᱟᱠᱚ ᱪᱟᱞᱟᱣ ᱦᱚᱪᱚ ᱟᱠᱚ ᱛᱟᱦᱮᱸᱫ, ᱢᱮᱰᱤᱠᱮᱞ ᱥᱮ ᱰᱚᱠᱴᱚᱨ ᱡᱟᱦᱟᱸ ᱜᱮ ᱱᱟᱦᱟᱜ ᱱᱚᱝᱠᱟᱱᱟᱜ ᱠᱟᱹᱢᱤ ᱠᱚᱨᱮ ᱵᱟᱠᱚ ᱪᱟᱞᱟᱣ ᱦᱚᱪᱚ ᱟᱠᱚ ᱛᱟᱦᱮᱸᱫ᱾ ᱢᱮᱱᱟ ᱠᱚ ᱟᱹᱰᱤ ᱠᱚ ᱟᱹᱲᱤᱥᱚᱜᱼᱟ, ᱠᱤ ᱪᱷᱤ ᱛᱷᱩ, ᱚᱲᱟᱜ ᱨᱮ ᱵᱚᱸᱜᱟ ᱵᱩᱨᱩ ᱮᱢᱟᱱ ᱛᱮᱢᱟᱱ ᱟᱹᱰᱤ ᱜᱟᱱ ᱵᱟᱠᱚ ᱠᱩᱥᱤᱜ ᱛᱟᱦᱮᱸᱫ᱾ ᱱᱤᱛᱚᱜ ᱫᱚ ᱰᱚᱠᱴᱚᱨ ᱦᱚᱸᱠᱚ ᱵᱮᱱᱟᱜ ᱠᱟᱱ ᱜᱮᱭᱟ, ᱱᱟᱨᱥ ᱦᱚᱸᱠᱚ ᱵᱮᱱᱟᱜ ᱠᱟᱱ ᱜᱮᱭᱟ, ᱟᱹᱰᱤ ᱜᱟᱱ ᱱᱚᱝᱠᱟᱱᱟᱜ ᱥᱟᱱᱛᱟᱲ ᱥᱚᱢᱟᱡᱽ ᱨᱮ ᱡᱮᱛᱮᱱᱟᱜ ᱠᱟᱹᱢᱤ ᱦᱩᱭᱩᱜ ᱠᱟᱱ ᱜᱮᱭᱟ᱾ ᱟᱫᱚ ᱟᱥᱟᱭᱟᱞᱤᱧ ᱥᱟᱱᱟᱢ ᱠᱚᱴᱷᱮᱱ, ᱟᱯᱮ ᱴᱷᱮᱱ ᱡᱟᱦᱟᱸ ᱜᱮ ᱟᱭᱰᱤᱭᱟᱥ ᱢᱮᱱᱟᱜᱼᱟ, ᱦᱟᱸ, ᱟᱨ ᱠᱳᱥᱤᱥ ᱢᱟ ᱜᱨᱟᱣᱩᱱᱰ ᱨᱩᱴ ᱨᱮᱱᱟᱜ ᱯᱮ ᱠᱟᱛᱷᱟᱭᱟ, ᱚᱱᱟ ᱴᱚᱯ ᱠᱞᱟᱥ ᱢᱚᱰᱮᱞ, ᱦᱟᱱᱠᱟ ᱢᱚᱰᱮᱞ ᱠᱟᱱᱟ, ᱦᱟᱱᱠᱟ ᱢᱚᱰᱮᱞ ᱵᱟᱝ, ᱜᱨᱟᱣᱩᱱᱰ ᱨᱮ᱾ ᱪᱮᱫᱟᱜ ᱠᱤ ᱟᱵᱚ ᱫᱚ ᱱᱤᱛᱚᱜ ᱫᱚ ᱜᱨᱟᱣᱩᱱᱰ ᱨᱮ ᱢᱮᱱᱟᱜ ᱟᱠᱟᱫ ᱵᱚᱱᱟ᱾ ᱦᱩᱭ ᱫᱟᱲᱮᱭᱟᱜᱼᱟ ᱵᱚᱱ ᱚᱞᱚᱜ ᱯᱟᱲᱦᱟᱣ ᱠᱟᱛᱮ ᱟᱹᱰᱤ ᱪᱮᱛᱟᱱ ᱫᱷᱟᱯ ᱨᱮᱵᱚᱱ ᱪᱟᱞᱟᱣ ᱟᱠᱟᱱᱟ, ᱢᱮᱱᱠᱷᱟᱱ ᱟᱵᱚᱨᱮᱱ ᱦᱚᱲ ᱫᱚ ᱚᱸᱰᱮ ᱜᱮ ᱢᱮᱱᱟᱜ ᱟᱠᱟᱫ ᱠᱚᱣᱟ, ᱚᱱᱟ ᱟᱹᱛᱩ ᱨᱮᱜᱮ ᱢᱮᱱᱟᱜ ᱟᱠᱟᱫ ᱠᱚᱣᱟ᱾ ᱟᱹᱛᱩ ᱨᱮ 100ᱴᱤ ᱚᱲᱟᱜ ᱢᱮᱱᱟᱜᱼᱟ, ᱮᱱᱠᱷᱟᱱ ᱡᱟᱹᱥᱛᱤ ᱠᱷᱚᱱ ᱡᱟᱹᱥᱛᱤ 20ᱴᱤ ᱵᱟᱲᱦᱟᱣ ᱟᱠᱟᱱᱟ᱾ ᱟᱯᱮ ᱢᱟᱱ ᱞᱤᱭᱟ ᱡᱟᱦᱟᱸᱭ ᱠᱚ ᱱᱚᱠᱨᱤ ᱪᱟᱹᱠᱨᱤ ᱠᱟᱱᱟ, ᱩᱱ ᱥᱚᱢᱚᱭ 90 ᱠᱮ ᱫᱚᱥᱚᱠ ᱨᱮᱫᱚ ᱚᱲᱟᱜ 100ᱴᱤ ᱛᱟᱦᱮᱸᱜᱼᱟ, ᱱᱤᱛᱚᱜ ᱫᱚ ᱱᱚᱠᱨᱤ ᱪᱟᱹᱠᱨᱤ ᱠᱚᱦᱚᱸ ᱠᱚ ᱟᱹᱛᱩ ᱚᱲᱟᱜ ᱟᱹᱰᱤ ᱦᱚᱲ ᱠᱚ ᱦᱮᱡ ᱮᱱᱟ, ᱟᱹᱰᱤ ᱦᱚᱲ ᱠᱚ ᱵᱮᱱᱟᱣ ᱠᱮᱫ ᱠᱷᱟᱱ ᱦᱩᱭ ᱫᱟᱲᱮᱭᱟᱜᱼᱟ 110ᱴᱤ, 20ᱴᱤ᱾ ᱢᱮᱱᱠᱷᱟᱱ ᱩᱭᱦᱟᱹᱨ ᱢᱟ ᱟᱹᱛᱩ, ᱢᱤᱫᱴᱤᱡ ᱟᱹᱛᱩᱣᱟᱜ ᱰᱮᱵᱷᱞᱚᱯᱢᱮᱱᱴ ᱡᱩᱫᱤ ᱦᱩᱭᱮᱱᱟ, ᱮᱱᱠᱷᱟᱱ ᱚᱴᱳᱢᱮᱴᱤᱠᱞᱤ ᱯᱩᱨᱟᱹ ᱥᱚᱢᱟᱡᱟᱜ ᱰᱮᱵᱷᱞᱚᱯᱢᱮᱱᱴ ᱦᱩᱭᱩᱜᱼᱟ᱾ ᱮᱱᱠᱷᱟᱱ ᱡᱟᱦᱟᱸ ᱜᱮ ᱠᱟᱛᱷᱟ ᱵᱚᱱ ᱫᱚᱦᱚᱭᱟ, ᱜᱨᱟᱣᱩᱱᱰ ᱨᱩᱴ ᱨᱮᱱᱟᱜ ᱵᱚᱱ ᱠᱟᱛᱷᱟ ᱵᱚᱱ ᱫᱚᱦᱚᱭ ᱢᱟ, ᱜᱨᱟᱣᱩᱱᱰ ᱨᱮ ᱟᱯᱮᱭᱟᱜ ᱠᱟᱹᱢᱤ ᱨᱮᱱᱟᱜ ᱮᱠᱥᱯᱤᱨᱤᱭᱮᱱᱥ ᱞᱟᱹᱭ ᱯᱮ᱾ ᱦᱮᱸ, ᱦᱩᱭ ᱫᱟᱲᱮᱭᱟᱜᱼᱟ ᱵᱮᱠᱛᱤᱜᱚᱛ ᱮᱠᱥᱯᱤᱨᱤᱭᱮᱱᱥ ᱡᱟᱦᱟᱸ ᱢᱮᱱᱟᱜᱼᱟ ᱚᱱᱟ ᱥᱮᱭᱟᱨ ᱢᱟ, ᱪᱮᱫᱟᱜ ᱠᱤ ᱚᱱᱟ ᱯᱮ ᱥᱮᱭᱟᱨ ᱞᱮᱠᱷᱟᱱ ᱟᱞᱮ ᱞᱮᱠᱟᱱ ᱠᱚᱲᱟ ᱜᱤᱫᱽᱨᱟᱹ ᱠᱚ ᱱᱚᱞᱮᱡᱽ ᱞᱮ ᱧᱟᱢᱟ, ᱟᱨ ᱱᱚᱞᱮᱡᱽ ᱞᱮ ᱧᱟᱢ ᱞᱮᱠᱷᱟᱱ ᱯᱷᱤᱨ ᱚᱱᱟ ᱟᱞᱮ ᱮᱡᱩᱠᱮᱥᱚᱱ ᱯᱟᱨᱯᱟᱥ ᱛᱮ ᱟᱨᱚ ᱦᱚᱲ ᱴᱷᱮᱱ ᱞᱮ ᱵᱷᱮᱡᱟ ᱫᱟᱲᱮᱭᱟᱜᱼᱟ, ᱪᱮ ᱟᱞᱮ ᱥᱚᱫᱚᱨ ᱫᱟᱲᱮᱭᱟᱜᱼᱟ, ᱪᱮᱫ ᱫᱟᱲᱮᱭᱟᱜᱼᱟ ᱞᱮ᱾ ᱪᱚᱞᱚ, ᱟᱫᱚ ᱢᱟ ᱟᱯᱮ ᱥᱟᱱᱟᱢ ᱠᱚᱴᱷᱮᱱ ᱱᱮᱦᱚᱨᱚᱜᱼᱟ, ᱡᱟᱦᱟᱸᱭ ᱠᱚ ᱡᱩᱫᱤ ᱨᱚᱲ ᱥᱟᱱᱟᱭᱮᱫ ᱵᱚᱱᱟ, ᱮᱱᱠᱷᱟᱱ ᱛᱤ ᱦᱮᱱᱰ ᱨᱟᱭᱤᱡ ᱨᱮᱱᱟᱜ ᱱᱚᱰᱮ ᱚᱯᱥᱚᱱ ᱢᱮᱱᱟᱜᱼᱟ, ᱱᱚᱰᱮ ᱨᱤᱭᱮᱠᱥᱚᱱ ᱢᱤᱫᱴᱤᱡ ᱢᱮᱱᱟᱜᱼᱟ, ᱚᱯᱥᱚᱱ ᱢᱮᱱᱟᱜᱼᱟ, ᱚᱱᱟ ᱨᱤᱭᱮᱠᱥᱚᱱ ᱨᱮ ᱛᱤ ᱛᱩᱞ ᱨᱮᱱᱟᱜ ᱢᱤᱫᱴᱤᱡ ᱚᱯᱥᱚᱱ ᱢᱮᱱᱟᱜᱼᱟ, ᱚᱱᱟ ᱛᱤ ᱵᱚᱱ ᱛᱩᱞ ᱢᱟ᱾ ᱪᱮᱫᱟᱜ ᱠᱤ ᱱᱚᱝᱠᱟᱱᱟᱜ ᱵᱷᱤᱡᱩᱣᱟᱞᱤ ᱟᱜᱟᱨ ᱛᱤ ᱵᱚᱱ ᱛᱩᱞᱟ, ᱮᱱᱠᱷᱟᱱ ᱵᱟᱹᱞᱤᱧ ᱧᱮᱞ ᱧᱟᱢ ᱫᱟᱲᱮᱭᱟᱯᱮᱭᱟ, ᱩᱱᱟᱹᱜ ᱥᱟᱸᱜᱮ ᱢᱮᱱᱟᱜ ᱵᱚᱱᱟ, ᱮᱱᱠᱷᱟᱱ ᱵᱟᱹᱞᱤᱧ ᱧᱮᱞ ᱛᱤᱞ ᱫᱟᱲᱮᱭᱟᱜᱼᱟ᱾ ᱱᱚᱰᱮ ᱫᱮᱵᱤᱨᱟᱢ ᱴᱩᱰᱩ ᱦᱟᱡᱟᱨᱤᱵᱟᱜᱽ ᱠᱷᱚᱱ ᱛᱤ ᱠᱤᱱ ᱛᱩᱞ ᱟᱠᱟᱫᱼᱟ᱾ ᱠᱟᱛᱷᱟ ᱵᱤᱱ ᱫᱚᱦᱚᱭᱟ, ᱟᱹᱵᱤᱱᱟᱜ ᱠᱩᱠᱞᱤ ᱦᱚᱸᱵᱤᱱ ᱫᱚᱦᱚ ᱫᱟᱲᱮᱭᱟᱜᱼᱟ, ᱟᱨ ᱠᱤ ᱵᱟᱝ ᱟᱹᱵᱤᱱᱟᱜ ᱡᱟᱦᱟᱸ ᱜᱮ ᱞᱟᱹᱭ ᱨᱮᱱᱟᱜ ᱢᱮᱱᱟᱜᱼᱟ, ᱚᱱᱟ ᱦᱚᱸᱵᱤᱱ ᱫᱚᱦᱚ ᱫᱟᱲᱮᱭᱟᱜᱼᱟ᱾ ᱫᱮᱵᱤᱨᱟᱢ ᱴᱩᱰᱩ ᱜᱚᱢᱠᱮ ᱦᱟᱡᱟᱨᱤᱵᱟᱜᱽ ᱠᱷᱚᱱ᱾ ᱡᱚᱛᱚ ᱠᱚ ᱥᱟᱹᱜᱩᱱ ᱡᱚᱦᱟᱨ᱾ ᱤᱧ ᱜᱮ ᱦᱟᱸᱜ ᱫᱮᱵᱤᱨᱟᱢ ᱴᱩᱰᱩ, ᱟᱨ ᱦᱟᱡᱟᱨᱤᱵᱟᱜᱽ ᱯᱟᱦᱴᱟ ᱠᱷᱚᱱᱟᱜ᱾ ᱟᱨ ᱤᱧᱟᱹᱜ ᱠᱟᱛᱷᱟ ᱫᱚ ᱦᱟᱸᱜ ᱱᱤᱭᱟᱹ ᱜᱮ, ᱡᱮ ᱟᱵᱚᱣᱟᱜ ᱥᱚᱢᱟᱡᱽ ᱛᱟᱞᱟᱨᱮ ᱟᱹᱰᱤ ᱞᱮᱠᱟᱱ ᱮᱴᱠᱮᱴᱚᱬᱮ ᱨᱟᱠᱟᱵ ᱠᱟᱱᱟ, ᱛᱚ ᱚᱱᱟ ᱢᱟ ᱧᱮᱞ ᱧᱟᱢᱚᱜ ᱠᱟᱱ ᱜᱮᱭᱟ᱾ ᱟᱨ ᱚᱱᱟ ᱮᱴᱠᱮᱴᱚᱬᱮ ᱟᱵᱚ ᱚᱠᱟ ᱞᱮᱠᱟ ᱛᱮᱵᱚᱱ ᱥᱚᱞᱦᱮᱭᱟ, ᱛᱚ ᱚᱱᱟ ᱢᱟ ᱱᱤᱡᱮᱨ ᱛᱮᱜᱮ ᱠᱟᱹᱢᱤ ᱦᱩᱭᱩᱜᱚᱜᱼᱟ᱾ ᱛᱚ ᱟᱹᱞᱤᱧᱟᱜ ᱢᱮᱱ ᱫᱚ ᱱᱤᱭᱟᱹ ᱜᱮ ᱡᱮ ᱟᱵᱚ ᱫᱚ ᱵᱤᱡᱽᱱᱮᱥ ᱵᱮᱯᱟᱨ ᱵᱚᱱ ᱠᱟᱛᱷᱟᱭᱮᱫᱟ, ᱮᱱᱠᱷᱟᱱ ᱫᱚ ᱟᱵᱚ ᱟᱛᱳ ᱨᱮ ᱪᱮᱫ ᱵᱚᱱ ᱪᱤᱠᱟᱹᱭᱟ ᱠᱤ ᱡᱟᱦᱟᱱᱟᱜ ᱜᱮᱵᱚᱱ ᱟᱨᱡᱟᱣᱮᱫ ᱠᱟᱱᱟ, ᱦᱩᱲᱩ, ᱵᱟᱡᱽᱲᱟ ᱮᱢᱟᱱ ᱠᱚ, ᱭᱟ ᱛᱚ ᱠᱚᱫᱮ ᱮᱢᱟᱱ ᱠᱚ, ᱡᱟᱦᱟᱸᱴᱟᱜ ᱥᱚᱵᱽᱡᱤ ᱮᱢᱟᱱ ᱠᱚᱜᱮ, ᱛᱚ ᱚᱱᱟ ᱫᱚ ᱟᱵᱚ ᱫᱚ ᱡᱟᱦᱟᱸᱭᱴᱟᱜ ᱚᱱᱠᱟᱱ ᱵᱮᱯᱟᱨᱤ ᱴᱷᱮᱱ ᱵᱚᱱ ᱟᱹᱠᱷᱨᱤᱧᱮᱫ ᱠᱟᱱᱟ, ᱡᱟᱦᱟᱸ ᱫᱚ ᱟᱵᱚ ᱭᱟᱱᱮ ᱠᱤ 1-2 ᱠᱤᱞᱳ ᱞᱮᱠᱟ ᱠᱟᱛᱮ ᱠᱚ ᱪᱤᱠᱟᱹᱭᱮᱫ ᱵᱚᱱᱟ, ᱮᱲᱮᱭᱮᱫ ᱵᱚᱱᱟ ᱠᱚ᱾ ᱛᱚ ᱤᱧᱟᱹᱜ ᱢᱮᱱ ᱫᱚ ᱱᱤᱭᱟᱹ ᱜᱮ, ᱡᱩᱫᱤ ᱩᱱᱠᱩ ᱵᱮᱯᱟᱨ ᱮᱫᱟ ᱠᱚ, ᱛᱚ ᱢᱤᱫᱴᱮᱡ ᱜᱟᱱ ᱟᱛᱳ ᱨᱮ ᱢᱤᱫᱴᱮᱡ ᱦᱚᱲ ᱫᱚᱭ ᱛᱟᱦᱮᱱ ᱫᱚᱨᱠᱟᱨ, ᱡᱟᱦᱟᱸᱭ ᱫᱚ ᱥᱟᱯᱳᱡ ᱫᱮᱴ ᱡᱟᱦᱟᱸᱴᱟᱜ ᱤᱧ ᱡᱩᱫᱤ ᱡᱟᱦᱟᱸᱴᱟᱜ ᱩᱛᱩ ᱛᱟᱹᱱᱤᱡ ᱤᱧ ᱟᱹᱠᱷᱨᱤᱧᱟ, ᱮᱱᱠᱷᱟᱱ ᱫᱚ ᱩᱱᱤ ᱦᱚᱲ ᱴᱷᱮᱡ ᱜᱤᱧ ᱟᱹᱠᱷᱨᱤᱧᱟ, ᱡᱟᱦᱟᱸ ᱫᱚ ᱟᱛᱳ ᱨᱮᱱ ᱠᱟᱱᱟ, ᱟᱨ ᱩᱱᱤ ᱟᱛᱳ ᱨᱮᱱ ᱫᱚ ᱟᱹᱠᱷᱨᱤᱧ ᱞᱟᱹᱜᱤᱫ ᱵᱮᱯᱟᱨ ᱠᱚ ᱞᱟᱹᱜᱤᱫ ᱮᱱᱛᱮ ᱟᱨ ᱵᱟᱡᱟᱨ ᱨᱮ ᱤᱫᱤ ᱞᱟᱹᱜᱤᱫ ᱮ ᱪᱮᱥᱴᱟᱭᱟ᱾ ᱟᱨ ᱟᱵᱚ ᱫᱚ ᱪᱮᱫ ᱞᱮᱠᱟ, ᱡᱩᱫᱤ ᱤᱧ ᱟᱛᱳ ᱴᱚᱞᱟ ᱨᱮ ᱠᱷᱮᱛ ᱨᱮ ᱵᱟᱲᱜᱮ ᱨᱤᱧ ᱟᱨᱡᱟᱣ ᱠᱟᱫᱟ, ᱮᱱᱠᱷᱟᱱ ᱫᱚ ᱢᱟᱨᱠᱮᱴ ᱥᱮᱱᱚᱜ ᱦᱩᱭᱩᱜ ᱠᱟᱱ ᱛᱤᱧᱟᱹ, ᱡᱚ ᱠᱤ ᱤᱧ ᱴᱷᱮᱡ ᱫᱚ ᱵᱟᱭᱤᱠ ᱦᱚᱸ ᱵᱟᱹᱱᱩᱜ ᱟᱱᱟᱝ, ᱥᱟᱭᱠᱮᱞ ᱦᱚᱸ ᱵᱟᱹᱱᱩᱜ ᱟᱱᱟᱝ, ᱡᱟᱦᱟᱸᱴᱟᱜ ᱯᱳᱸᱣᱪᱷᱟᱣ ᱞᱟᱹᱜᱤᱫ, ᱚᱱᱟ ᱡᱟᱦᱟᱸᱴᱟᱜ ᱤᱧ ᱟᱨᱡᱟᱣ ᱠᱟᱫᱟ ᱚᱱᱟ ᱯᱳᱸᱣᱪᱷᱟᱣ ᱞᱟᱹᱜᱤᱫ᱾ ᱛᱚ ᱚᱱᱟ ᱛᱮ ᱟᱹᱰᱤ ᱟᱭᱢᱟ ᱦᱚᱲ ᱠᱚ ᱢᱮᱱᱫᱟ ᱠᱤ ᱤᱧ ᱫᱚ ᱵᱟᱹᱧ ᱟᱨᱡᱟᱣᱟ, ᱵᱟᱠᱚ ᱠᱷᱮᱛᱤ ᱵᱟᱹᱲᱤ ᱡᱚᱱᱚᱜᱼᱟ, ᱭᱟ ᱛᱚ ᱭᱟᱱᱤ ᱠᱤ ᱜᱷᱟᱴᱟᱜ ᱨᱮᱭᱟᱜ, ᱭᱟᱱᱤ ᱠᱤ ᱡᱟᱦᱟᱸᱴᱟᱜ ᱜᱮ ᱞᱚᱥ ᱨᱮᱭᱟᱜ ᱪᱤᱱᱛᱟᱹ ᱵᱷᱟᱵᱽᱱᱟ ᱨᱮᱠᱚ ᱛᱟᱦᱮᱱᱚᱜᱼᱟ᱾ ᱟᱨ ᱡᱩᱫᱤ ᱟᱛᱳ ᱴᱚᱞᱟ ᱨᱮᱜᱮ ᱢᱤᱫᱴᱮᱡ ᱫᱩᱲᱩᱵ ᱠᱚ ᱛᱟᱦᱮᱱᱚᱜᱼᱟ ᱠᱤ ᱡᱟᱦᱟᱸᱴᱟᱜ ᱡᱤᱱᱤᱥ ᱜᱮ ᱤᱧ ᱡᱩᱫᱤ ᱡᱟᱭᱫᱟ ᱧᱚᱜ ᱯᱨᱚᱯᱷᱤᱴ ᱦᱮᱡ ᱟᱹᱫᱤᱧᱟ, ᱮᱱᱠᱷᱟᱱ ᱫᱚ ᱩᱛᱯᱟᱫᱚᱱ ᱦᱩᱭ ᱟᱹᱫᱤᱧᱟ, ᱛᱚ ᱠᱷᱟᱱ ᱫᱚ ᱚᱱᱟ ᱫᱚ ᱩᱱᱤ ᱟᱛᱳ ᱨᱮᱱᱮ ᱫᱩᱲᱩᱵ ᱟᱠᱟᱱᱟ, ᱩᱱᱤ ᱴᱷᱮᱡ ᱜᱤᱧ ᱟᱹᱠᱷᱨᱤᱧ ᱦᱚᱴᱚ ᱠᱟᱜᱼᱟ, ᱟᱨ ᱩᱱᱤ ᱫᱚ ᱡᱟᱦᱟᱸᱭ ᱴᱷᱮᱡ ᱜᱮ ᱥᱟᱦᱟᱨ ᱵᱟᱡᱟᱨ ᱨᱮ ᱮᱱᱛᱮ ᱠᱚᱱᱴᱟᱠᱴ ᱢᱮᱱᱟᱭᱟ, ᱩᱱᱤ ᱴᱷᱮᱡ ᱟᱹᱠᱷᱨᱤᱧ ᱦᱚᱴᱚ ᱠᱟᱜᱼᱟ᱾ ᱟᱫᱚ ᱱᱚᱜᱼᱚ ᱱᱚᱝᱠᱟ ᱦᱚᱸ ᱠᱟᱹᱢᱤ ᱦᱩᱭ ᱞᱮᱱᱠᱷᱟᱱ ᱫᱚ ᱟᱹᱰᱤ ᱱᱟᱯᱟᱭ ᱦᱩᱭ ᱠᱚᱜ ᱠᱮᱭᱟ ᱟᱵᱚ ᱥᱟᱱᱛᱟᱞ ᱥᱚᱢᱟᱡᱽ ᱛᱟᱞᱟᱨᱮ᱾ ᱟᱫᱚ ᱱᱤᱭᱟᱹ ᱠᱚ ᱞᱟᱹᱭ ᱠᱟᱛᱮ ᱜᱮ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ᱾ ᱱᱚᱣᱟ ᱫᱚᱠᱚ ᱢᱮᱛᱟᱜᱼᱟ ᱢᱟᱱᱰᱤ ᱥᱤᱥᱴᱮᱢ᱾ ᱮᱠᱪᱩᱭᱟᱞᱤ ᱟᱵᱚ ᱥᱟᱱᱛᱟᱲ ᱥᱚᱢᱟᱡᱽ ᱨᱮ ᱱᱤᱛᱚᱜ ᱦᱟᱹᱵᱤᱡ ᱱᱚᱨᱢᱟᱞ ᱥᱤᱥᱴᱮᱢ ᱵᱟᱵᱚᱱ ᱧᱟᱢ ᱟᱠᱟᱫ, ᱢᱟᱱᱰᱤ ᱥᱤᱥᱴᱮᱢ ᱨᱮ ᱪᱮᱠᱟᱢ ᱦᱤᱡᱩᱜᱼᱟ? ᱢᱚᱛᱞᱚᱵ ᱰᱤᱞᱟᱨ, ᱥᱟᱯᱞᱟᱭᱟᱨ, ᱮᱠᱴᱩ ᱯᱨᱚᱰᱟᱠᱴᱟᱨ ᱦᱩᱭᱱᱟ, ᱟᱞᱟᱜᱽ ᱟᱞᱟᱜᱽ ᱥᱮᱠᱴᱚᱨ ᱨᱮ ᱡᱮᱛᱮ ᱦᱚᱲᱟᱜ ᱢᱮᱱᱟᱜᱼᱟ, ᱱᱚᱝᱠᱟ ᱛᱮᱵᱚᱱ ᱠᱟᱹᱢᱤ ᱫᱟᱲᱮᱭᱟᱜᱼᱟ᱾ ᱟᱫᱚ ᱟᱹᱵᱤᱱᱟᱜ ᱵᱟᱫ ᱨᱮ ᱨᱤᱯᱞᱟᱭ ᱵᱚᱱ ᱮᱢᱟ ᱟᱨ ᱚᱞ ᱦᱚᱸᱞᱤᱧ ᱚᱞ ᱫᱚᱦᱚᱭᱟ᱾ ᱟᱹᱰᱤ ᱟᱹᱰᱤ ᱥᱟᱨᱦᱟᱣ ᱫᱮᱵᱤᱨᱟᱢ ᱵᱚᱭᱦᱟ, ᱠᱟᱛᱷᱟ ᱵᱤᱱ ᱫᱚᱦᱚ ᱠᱮᱜᱼᱟ᱾ ᱱᱤᱛᱚᱜ ᱫᱚ ᱵᱤ.ᱮᱱ. ᱦᱮᱢᱵᱨᱚᱢ ᱜᱚᱢᱠᱮ ᱛᱤᱠᱤᱱ ᱛᱤ ᱠᱤᱱ ᱛᱩᱞ ᱟᱠᱟᱜᱼᱟ, ᱟᱨ ᱱᱩᱠᱤᱱ ᱠᱤᱱ ᱨᱚᱲᱟ, ᱟᱵᱚ ᱛᱟᱞᱟ ᱨᱮᱠᱤᱱ ᱞᱟᱹᱭ ᱯᱟᱥᱱᱟᱣ ᱟᱵᱚᱱᱟ᱾ ᱵᱤ.ᱮᱱ. ᱦᱮᱢᱵᱨᱚᱢ ᱜᱚᱢᱠᱮ, ᱢᱤᱭᱩᱴ ᱵᱤᱱ ᱚᱪᱚᱜᱟ᱾ ᱦᱮᱸ, ᱵᱤ.ᱮᱱ. ᱦᱮᱢᱵᱨᱚᱢ, ᱵᱟᱭ ᱟᱸᱡᱚᱢᱚᱜ ᱠᱟᱱᱟ ᱟᱲᱟᱝ ᱛᱟᱵᱤᱱ᱾ ᱴᱮᱯ ᱴᱩ ᱥᱯᱤᱠ ᱢᱤᱫᱴᱤᱡ ᱢᱮᱱᱟᱜᱼᱟ, ᱢᱟᱱᱮ ᱱᱚᱝᱠᱟ ᱥᱟᱭᱤᱰ ᱥᱠᱨᱚᱞ ᱵᱤᱱ, ᱚᱸᱰᱮ ᱴᱮᱯ ᱴᱩ ᱥᱯᱤᱠ ᱢᱮᱱᱟᱜᱼᱟ, ᱚᱱᱟ ᱴᱮᱯ ᱴᱩ ᱥᱯᱤᱠ ᱵᱤᱱ ᱫᱟᱵᱟᱣ ᱞᱮᱠᱷᱟᱱ ᱟᱹᱵᱤᱱᱟᱜ ᱚᱱᱟ ᱚᱰᱤᱭᱳ ᱯᱨᱚᱵᱞᱮᱢ ᱡᱟᱦᱟᱸ ᱢᱮᱱᱟᱜᱼᱟ ᱚᱱᱟ ᱦᱩᱭ ᱫᱟᱲᱮᱭᱟᱜᱼᱟ᱾ ᱴᱮᱯ ᱴᱩ ᱥᱯᱤᱠ ᱢᱮᱱᱟᱜᱼᱟ᱾ ᱡᱟᱦᱟᱸᱭ ᱜᱮ ᱡᱩᱫᱤ ᱡᱟᱦᱟᱸ ᱛᱤᱥ ᱨᱮᱜᱮ ᱡᱩᱫᱤ ᱡᱩᱢ ᱢᱤᱴᱤᱝ ᱨᱮ ᱡᱩᱫᱤ ᱵᱚᱱ ᱡᱟᱦᱟᱸᱭ ᱠᱚ ᱡᱩᱫᱤ ᱯᱨᱚᱵᱞᱮᱢ ᱦᱩᱭᱩᱜᱼᱟ, ᱮᱱᱠᱷᱟᱱ ᱚᱱᱟ ᱠᱟᱹᱡ ᱢᱟᱲᱟᱝ ᱨᱮᱵᱚᱱ ᱠᱚᱱᱥᱟᱞᱴ ᱫᱟᱲᱮᱭᱟᱜᱼᱟ᱾ ᱟᱨ ᱠᱳᱥᱤᱥ ᱟᱵᱚᱱ ᱪᱮᱦᱨᱟ ᱚᱱᱟ ᱫᱚ ᱜᱟᱱᱚᱜᱼᱟ᱾ ᱢᱟᱱᱮ ᱴᱮᱯ ᱴᱩ ᱥᱯᱤᱠ ᱧᱟᱢ ᱵᱤᱱ, ᱥᱠᱨᱚᱞ ᱵᱤᱱ, ᱢᱩᱪᱟᱹᱫ ᱯᱟᱥᱴᱟ ᱟᱹᱜᱩᱭ ᱵᱤᱱ᱾ ᱟᱹᱵᱤᱱᱟᱜ ᱯᱨᱚᱯᱷᱟᱭᱤᱞ ᱥᱟᱭᱤᱰ ᱚᱸᱰᱮ ᱴᱮᱯ ᱴᱩ ᱥᱯᱤᱠ ᱢᱮᱱᱟᱜᱼᱟ, ᱚᱸᱰᱮ ᱫᱟᱵᱟᱣ ᱵᱤᱱ, ᱮᱱᱠᱷᱟᱱ ᱚᱱᱟ ᱚᱴᱳᱢᱮᱴᱤᱠᱞᱤ ᱠᱷᱩᱞᱟᱹᱜᱼᱟ᱾ ᱟᱨ ᱵᱟᱠᱷᱟᱱ ᱞᱚᱜ ᱟᱣᱩᱴ ᱨᱩᱣᱟᱹᱲ ᱵᱤᱱ ᱟᱨ ᱫᱚᱦᱲᱟ ᱛᱮ ᱞᱚᱜ ᱤᱱᱚᱜ ᱵᱤᱱ᱾ ᱟᱨᱚ ᱡᱩᱫᱤ ᱡᱟᱦᱟᱸᱭ ᱠᱚ ᱨᱚᱲ ᱥᱟᱱᱟᱭᱮᱫ ᱵᱚᱱᱟ, ᱭᱟ ᱠᱩᱞᱤ ᱦᱚᱸ, ᱭᱟ ᱠᱟᱛᱷᱟ ᱫᱚᱦᱚ ᱥᱟᱱᱟᱭᱮᱫ ᱵᱚᱱᱟ, ᱟᱵᱚ ᱵᱚᱱ ᱨᱚᱲ ᱫᱟᱲᱮᱭᱟᱜᱼᱟ᱾ ᱳᱯᱮᱱ ᱜᱮᱭᱟ᱾ ᱱᱚᱣᱟ ᱫᱚ ᱥᱚᱢᱟᱡᱽ ᱞᱟᱹᱜᱤᱫ ᱠᱟᱱᱟ, ᱮᱱᱠᱷᱟᱱ ᱥᱚᱢᱟᱡᱽ ᱞᱟᱹᱜᱤᱫ ᱫᱚ ᱚᱱᱟ ᱠᱷᱟᱹᱛᱤᱨ ᱜᱮ ᱟᱵᱚ ᱵᱚᱱ ᱪᱮᱥᱴᱟᱭᱟ ᱠᱤ ᱡᱮᱛᱮ ᱦᱚᱲ ᱠᱚ ᱨᱚᱲ ᱢᱟ᱾ ᱵᱟᱠᱚ ᱢᱮᱱᱟ ᱠᱷᱟᱹᱞᱤ ᱞᱤᱥᱱᱤᱝ ᱮᱠᱞᱟ ᱛᱮᱫᱚ ᱵᱟᱭ ᱜᱟᱱᱚᱜᱼᱟ᱾ ᱵᱟᱠᱷᱟᱱ ᱠᱟᱛᱷᱟ ᱨᱮᱢᱟ ᱢᱮᱱᱟᱜᱼᱟ, "Good listener will be a great speaker." ᱢᱮᱱᱠᱷᱟᱱ ᱜᱨᱮᱴ ᱥᱯᱤᱠᱟᱨ ᱫᱚ ᱨᱚᱲ ᱦᱩᱭᱩᱜᱼᱟ᱾ ᱛᱚ ᱟᱢ ᱞᱤᱥᱱᱤᱝ ᱠᱮᱜᱼᱟᱢ, ᱟᱸᱡᱚᱢ ᱠᱮᱜᱼᱟᱢ, ᱮᱱᱟᱞᱤᱥᱤᱥ ᱠᱮᱜᱼᱟᱢ, ᱪᱮᱫ ᱮᱱᱟᱢ, ᱤᱥᱠᱮ ᱵᱟᱫ ᱟᱢ ᱦᱚᱸ ᱨᱚᱲ ᱦᱩᱭᱩᱜᱼᱟ᱾ ᱟᱢᱟᱜ ᱚᱱᱟᱨᱮ ᱛᱩᱞᱟᱹ ᱢᱟᱢᱞᱟ ᱵᱤᱪᱟᱹᱨ ᱠᱟᱛᱮᱫ ᱟᱢ ᱦᱚᱸ ᱠᱟᱛᱷᱟ ᱫᱚᱦᱚ ᱦᱩᱭᱩᱜᱼᱟ᱾ ᱟᱨ ᱵᱟᱠᱷᱟᱱ ᱠᱷᱟᱹᱞᱤ ᱟᱸᱡᱚᱢ ᱜᱮᱢ ᱟᱸᱡᱚᱢᱟ, ᱮᱱᱠᱷᱟᱱ ᱚᱱᱟ ᱫᱚ ᱮᱠ ᱥᱯᱤᱠᱟᱨᱟᱜ ᱚᱱᱟ ᱫᱚ ᱤᱭᱟᱹ ᱫᱚ ᱵᱟᱝ ᱠᱟᱱᱟ᱾ ᱚᱱᱟ ᱫᱚ ᱢᱤᱫᱴᱤᱡ ᱨᱩᱛᱵᱟ ᱪᱮ ᱵᱟᱠᱷᱟᱱ ᱚᱱᱟ ᱢᱤᱫᱴᱤᱡ ᱵᱚᱱ ᱢᱮᱱᱟ ᱱᱚᱞᱮᱡᱽ, ᱥᱯᱤᱠᱟᱨᱟᱜ ᱫᱚ ᱚᱱᱟ ᱫᱚ ᱵᱟᱝ ᱠᱟᱱᱟ᱾ ᱥᱯᱤᱠᱟᱨᱟᱜ ᱢᱚᱛᱞᱚᱵ ᱫᱚ ᱦᱩᱭᱩᱜ ᱠᱟᱱᱟ ᱟᱸᱡᱚᱢ ᱦᱚᱸᱭ ᱟᱸᱡᱚᱢᱟ, ᱟᱨ ᱟᱸᱡᱚᱢ ᱠᱟᱛᱮᱫ ᱮᱱᱟᱞᱤᱥᱤᱥ ᱟᱭ, ᱯᱷᱤᱨ ᱮᱱᱟᱞᱤᱥᱤᱥ ᱠᱟᱛᱮᱫ ᱨᱚᱲ ᱦᱚᱸᱭ ᱨᱚᱲᱟ᱾ ᱠᱷᱟᱱ ᱱᱚᱣᱟ ᱡᱤᱱᱤᱥ ᱨᱮ ᱟᱵᱚ ᱵᱚᱱ ᱟᱥᱟᱭᱟ ᱡᱮᱛᱮ ᱦᱚᱲ ᱜᱮ ᱠᱚᱢ ᱥᱮ ᱠᱚᱢ ᱠᱟᱛᱷᱟ ᱫᱚ ᱫᱚᱦᱚᱭ ᱢᱟ, ᱵᱮᱥᱟᱜ ᱵᱟᱹᱲᱤᱡᱟᱜ ᱠᱟᱛᱷᱟ ᱵᱚᱱ ᱫᱚᱦᱚ ᱞᱮᱠᱷᱟᱱ ᱪᱮᱠᱟᱜᱼᱟ, ᱟᱹᱰᱤ ᱰᱷᱮᱨ ᱵᱚᱱ ᱪᱮᱯᱮᱫᱟ᱾ ᱦᱩᱭ ᱫᱟᱲᱮᱭᱟᱜᱼᱟ ᱟᱹᱰᱤ ᱰᱷᱮᱨ ᱡᱤᱱᱤᱥ ᱫᱚ ᱟᱹᱞᱤᱧ ᱦᱚᱸ ᱵᱟᱹᱞᱤᱧ ᱵᱟᱲᱟᱭᱟ᱾ ᱦᱩᱭ ᱫᱟᱲᱮᱭᱟᱜᱼᱟ ᱟᱯᱮ ᱚᱱᱠᱟᱱᱟᱜ ᱠᱟᱛᱷᱟ ᱯᱮ ᱞᱟᱹᱭᱟ ᱡᱟᱦᱟᱸ ᱟᱹᱞᱤᱧ ᱞᱤᱧ ᱪᱮᱫᱚᱜᱼᱟ, ᱟᱨ ᱟᱹᱞᱤᱧ ᱢᱟᱫᱷᱭᱚᱢ ᱛᱮ ᱟᱨᱚ ᱦᱚᱲ ᱞᱤᱧ ᱪᱮᱫ ᱫᱟᱲᱮᱭᱟᱠᱚᱣᱟ᱾ ᱱᱚᱝᱠᱟᱛᱮ ᱵᱚᱱ ᱪᱮᱫ ᱫᱟᱲᱮᱭᱟᱜᱼᱟ᱾ ᱟᱫᱚ ᱢᱟ ᱡᱩᱫᱤ ᱡᱟᱦᱟᱸᱭ ᱠᱚ ᱟᱨᱚ ᱨᱚᱲ ᱨᱮᱱᱟᱜ ᱢᱮᱱᱟᱜᱼᱟ, ᱦᱮᱱᱰ ᱨᱟᱭᱤᱡᱽ ᱢᱟ᱾ ᱟᱹᱰᱤ ᱥᱟᱸᱜᱮ ᱢᱮᱱᱟᱜ ᱟᱠᱟᱫ ᱵᱚᱱᱟ, ᱡᱚᱛᱚ ᱦᱚᱲᱟᱜ ᱧᱩᱛᱩᱢ ᱟᱛᱮ ᱫᱚ ᱦᱚᱦᱚ ᱫᱚ ᱟᱹᱰᱤ ᱯᱚᱥᱤᱵᱚᱞ ᱵᱟᱹᱱᱩᱜ ᱟᱹᱱᱤᱡ᱾ ᱟᱫᱚ ᱟᱥᱟᱭᱟᱞᱤᱧ ᱡᱚᱛᱚ, ᱦᱮᱸ, ᱵᱷᱟᱜᱚᱛ ᱵᱚᱭᱦᱟ ᱢᱟᱥᱮ ᱨᱚᱲ ᱵᱤᱱ ᱛᱟᱞᱟᱝ᱾ ᱵᱷᱟᱜᱚᱛ ᱵᱚᱱᱫᱷᱩ ᱴᱩᱰᱩ, ᱱᱩᱠᱤᱱ ᱫᱚ ᱠᱤᱭᱩᱡᱷᱚᱨ ᱠᱷᱚᱱ ᱠᱤᱱ ᱢᱮᱱᱟᱜ ᱠᱤᱱᱟ ᱛᱟᱵᱚᱱ᱾ ᱟᱨ ᱟᱹᱰᱤ ᱠᱩᱨᱩᱢᱩᱴᱩ ᱠᱚᱲᱟ ᱠᱟᱱᱟ ᱠᱤᱱ, ᱟᱹᱰᱤ ᱠᱟᱹᱢᱤ ᱠᱚᱲᱟ ᱠᱟᱱᱟ ᱠᱤᱱ ᱪᱷᱳᱴᱳ᱾ ᱦᱮᱸ, ᱵᱷᱟᱜᱚᱛ ᱜᱚᱢᱠᱮ, ᱢᱟ ᱢᱮᱱ ᱵᱤᱱ᱾ ᱜᱚᱢᱠᱮ, ᱡᱚᱦᱟᱨ ᱜᱮ ᱥᱟᱱᱟᱢ ᱠᱚ ᱱᱚᱣᱟ ᱡᱩᱢ ᱢᱤᱴᱤᱝ ᱨᱮ ᱥᱮᱞᱮᱫ ᱟᱠᱟᱱ᱾ ᱟᱨ ᱟᱹᱞᱤᱧ ᱫᱚ ᱱᱟᱦᱟᱜ ᱵᱷᱚᱠᱛᱚ ᱵᱚᱱᱫᱷᱩ ᱴᱩᱰᱩ, ᱠᱮᱣᱡᱷᱚᱨ, ᱳᱰᱤᱥᱟ᱾ ᱦᱮᱞᱳ᱾ ᱦᱮᱸ, ᱟᱸᱡᱚᱢᱚᱜ ᱠᱟᱱᱟ᱾ ᱟᱸᱡᱚᱢᱚᱜ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱛᱚ ᱟᱵᱚ ᱱᱚᱣᱟ ᱡᱮ ᱩᱫ ᱪᱟᱥ ᱠᱚᱫᱚ ᱜᱟᱱᱚᱜᱼᱟ ᱪᱮ ᱵᱟᱝᱟ? ᱟᱵᱚ ᱡᱮ ᱱᱚᱰᱮ ᱟᱞᱮ ᱢᱤᱫᱴᱟᱝ, ᱟᱹᱞᱤᱧ ᱞᱤᱧ ᱚᱞᱮᱜᱼᱟ᱾ ᱟᱞᱮ ᱢᱤᱫᱴᱟᱝ ᱱᱚᱰᱮ ᱳᱰᱤᱥᱟ ᱨᱮᱫᱚ ᱟᱞᱮ CYST plan ᱢᱤᱫᱴᱟᱝ ᱢᱮᱱᱟᱜᱼᱟ, ᱛᱚ ᱚᱱᱟ ᱛᱚᱨᱚᱯ ᱛᱮ ᱠᱤᱪᱷᱤ ᱠᱚ ᱪᱮᱫ ᱠᱚᱣᱟ ᱩᱫ ᱪᱟᱥ ᱠᱚ, ᱟᱨ ᱵᱟᱠᱷᱟᱱ ᱫᱚ ᱟᱨᱦᱚᱸ ᱮᱢᱟᱱ ᱚᱱᱠᱟᱱ ᱠᱤᱪᱷᱤ ᱪᱟᱥᱵᱟᱥ ᱡᱤᱱᱤᱥ ᱠᱚᱠᱚ ᱪᱮᱫ ᱠᱚᱣᱟ᱾ ᱟᱫᱚ ᱚᱸᱰᱮ ᱥᱮᱱ ᱧᱚᱜ ᱦᱩᱭ ᱞᱮᱱᱟ᱾ ᱟᱫᱚ ᱚᱱᱟ ᱯᱟᱥᱴᱟ ᱥᱮᱫ ᱠᱷᱚᱱ ᱡᱟᱝ ᱠᱚᱦᱚᱸ ᱧᱟᱢᱚᱜ ᱜᱮᱭᱟ, ᱛᱟᱨᱯᱚᱨᱮ ᱪᱟᱥ ᱠᱚᱦᱚᱸ ᱦᱩᱭᱩᱜ ᱜᱮᱭᱟ᱾ ᱟᱫᱚ ᱠᱟᱛᱷᱟ ᱦᱩᱭᱱᱟ, ᱟᱵᱚ ᱱᱚᱛᱮ ᱠᱟᱹᱴᱤᱡ ᱢᱟᱱᱮ ᱢᱟᱨᱠᱮᱴᱤᱝ ᱨᱮᱱᱟᱜ ᱯᱨᱚᱵᱞᱮᱢ ᱠᱟᱹᱴᱤᱡ ᱦᱩᱭᱩᱜᱼᱟ᱾ ᱚᱱᱠᱟ ᱡᱮ ᱟᱞᱮ ᱱᱚᱰᱮ ᱥᱩᱨ ᱫᱷᱟᱨᱟ ᱨᱮᱦᱚᱸ ᱵᱟᱡᱟᱨ ᱠᱚ ᱵᱟᱹᱪᱩᱜᱼᱟ ᱥᱮ, ᱮᱱᱠᱷᱟᱱ ᱫᱚ ᱥᱮᱱ ᱯᱟᱞᱮᱱ 12-15 ᱠᱤᱞᱳᱢᱤᱴᱟᱨ ᱜᱟᱱ ᱥᱮᱱ ᱯᱟᱲᱟᱜᱼᱟ᱾ ᱟᱨ ᱟᱥᱟᱭᱟᱞᱤᱧ ᱡᱮ ᱱᱚᱝᱠᱟᱱᱟᱜ ᱠᱚ ᱦᱩᱱᱟᱹᱝ ᱯᱟᱞᱮᱱ ᱪᱟᱥ ᱞᱮᱠᱷᱟᱱ ᱫᱚ ᱜᱟᱱᱚᱜ ᱜᱮᱭᱟ᱾ ᱟᱨ ᱚᱱᱠᱟ ᱢᱟ ᱢᱤᱫ ᱥᱮᱨᱢᱟ ᱫᱚᱞᱤᱧ ᱵᱤᱰᱟᱹᱣ ᱞᱮᱫ ᱛᱟᱦᱮᱸᱫ ᱜᱮ ᱟᱵᱚ ᱱᱩᱠᱩ ᱫᱮᱥᱤ ᱥᱤᱢ ᱪᱟᱥ ᱚᱲᱟᱜ ᱨᱮᱜᱮ, ᱢᱟᱱᱮ ᱯᱨᱟᱭᱛᱚ ᱢᱚᱬᱮ ᱜᱚᱴᱟᱝ ᱜᱟᱱ ᱠᱟᱞᱚᱴ ᱡᱩᱫᱤ ᱟᱹᱵᱤᱱ ᱵᱤᱱ ᱫᱚᱦᱚ ᱠᱚᱣᱟ, ᱤᱱᱟᱹ ᱢᱤᱫ ᱪᱟᱸᱫᱚ ᱜᱟᱱ ᱨᱮᱜᱮ ᱢᱟᱱᱮ 10ᱴᱤ ᱜᱟᱱ ᱠᱟᱛᱮᱫ ᱠᱚ ᱚᱰᱚᱠ ᱠᱚ ᱨᱮᱦᱚᱸ ᱟᱹᱰᱤ ᱰᱷᱮᱨ ᱚᱱᱟ ᱛᱮᱦᱚᱸ ᱯᱩᱭᱥᱟᱹ ᱦᱩᱭᱩᱜᱼᱟ᱾ ᱟᱫᱚ ᱠᱟᱛᱷᱟ ᱦᱩᱭᱱᱟ, ᱚᱱᱟ ᱠᱚᱨᱮ ᱦᱚᱸ ᱚᱱᱠᱟ ᱵᱮᱢᱟᱨ ᱯᱷᱮᱢᱟᱨ ᱠᱚ ᱦᱩᱭᱩᱜᱼᱟ ᱥᱮ, ᱟᱨ ᱵᱩᱨᱩ ᱫᱤᱥᱚᱢ ᱫᱷᱟᱨᱟ ᱫᱚ ᱟᱹᱰᱤ ᱥᱚᱠᱛᱚ ᱨᱩᱸᱰᱟᱹ ᱠᱚᱠᱚ ᱟᱹᱛᱠᱤᱨ ᱠᱚᱣᱟ᱾ ᱪᱚᱞᱚ, ᱟᱹᱰᱤ ᱟᱹᱰᱤ ᱥᱟᱨᱦᱟᱣ ᱵᱷᱚᱠᱛᱟ ᱵᱚᱭᱦᱟ, ᱵᱷᱚᱠᱛᱟ ᱵᱚᱱᱫᱷᱩ ᱵᱚᱭᱦᱟ᱾ ᱩᱫ ᱪᱟᱥ ᱫᱚ ᱜᱟᱱᱚᱜᱼᱟ, ᱟᱨ ᱟᱞᱮ ᱡᱷᱟᱲᱠᱷᱚᱸᱰ ᱯᱚᱱᱚᱛ ᱨᱮᱫᱚ ᱢᱤᱫᱴᱤᱡ ᱥᱚᱝᱥᱛᱷᱟ ᱦᱚᱸ ᱢᱮᱱᱟᱜᱼᱟ, ᱟᱹᱰᱤ ᱢᱟᱨᱟᱝ ᱥᱚᱝᱥᱛᱷᱟ ᱠᱟᱱᱟ, ᱡᱷᱟᱲᱠᱷᱚᱸᱰ ᱵᱚᱦᱩ ᱩᱫᱽᱫᱮᱥᱭᱚ ᱢᱤᱫᱴᱤᱡ ᱥᱚᱝᱥᱛᱷᱟ ᱢᱮᱱᱟᱜᱼᱟ᱾ ᱩᱱᱤ ᱩᱫ ᱮ ᱪᱟᱥᱟ᱾ ᱤᱵᱷᱮᱱ ᱜᱚᱨᱢᱮᱱᱴ ᱟᱜ ᱢᱤᱫᱴᱤᱡ ᱨᱩᱞᱥ ᱮᱱᱰ ᱨᱮᱜᱩᱞᱮᱥᱚᱱ ᱢᱮᱱᱟᱜᱼᱟ, MSME ᱢᱤᱫᱴᱤᱡ ᱯᱨᱚᱡᱮᱠᱴ ᱢᱮᱱᱟᱜᱼᱟ ᱜᱚᱨᱢᱮᱱᱴ ᱟᱜ᱾ ᱟᱹᱵᱤᱱ ᱡᱟᱦᱟᱸ ᱛᱤᱱᱟᱹᱜ ᱜᱮ ᱯᱨᱚᱰᱟᱠᱴ ᱵᱤᱱ ᱵᱮᱱᱟᱣᱟ, ᱟᱹᱫᱤᱵᱟᱹᱥᱤ ᱠᱚ ᱭᱟ ᱴᱨᱟᱭᱵᱟᱞ ᱠᱚ ᱭᱟ ᱱᱚᱱ ᱴᱨᱟᱭᱵᱟᱞ ᱭᱟ SC ᱠᱚ ᱡᱟᱦᱟᱸᱭ ᱢᱮᱱᱟᱜ ᱠᱚᱣᱟ, ᱥᱤᱰᱩᱞ ᱠᱟᱥᱴ ᱠᱚ, ᱱᱩᱠᱩ ᱠᱚᱢ ᱥᱮ ᱠᱚᱢ 435 ᱯᱨᱚᱰᱟᱠᱴ ᱞᱤᱥᱴ ᱢᱮᱱᱟᱜᱼᱟ᱾ ᱡᱩᱫᱤ ᱡᱟᱦᱟᱸᱭ ᱠᱚᱯᱮ ᱵᱟᱲᱟᱭ ᱠᱷᱟᱱ MSME ᱠᱷᱚᱱ ᱯᱮ ᱰᱟᱣᱩᱱᱞᱳᱰ ᱫᱟᱲᱮᱭᱟᱜᱼᱟ, ᱭᱟ ᱵᱟᱠᱷᱟᱱ ᱡᱩᱫᱤ ᱡᱟᱦᱟᱸᱭ ᱴᱷᱮᱱ ᱵᱟᱹᱱᱩᱜ ᱠᱷᱟᱱ ᱟᱵᱚ ᱵᱚᱱ ᱯᱨᱚᱵᱷᱟᱭᱤᱰ ᱫᱟᱲᱮᱭᱟᱠᱚᱣᱟ᱾ ᱩᱫ ᱦᱩᱭᱱᱟ, ᱨᱟᱢᱲᱟ, ᱨᱟᱦᱮᱲ, ᱡᱟᱦᱟᱸ ᱛᱤᱱᱟᱹᱜ ᱜᱮ ᱢᱮᱱᱟᱜᱼᱟ, ᱱᱚᱣᱟ ᱯᱨᱚᱰᱟᱠᱴ ᱠᱤᱨᱤᱧ ᱟᱹᱠᱷᱨᱤᱧ ᱨᱮ ᱠᱳᱭ ᱯᱨᱚᱵᱞᱮᱢ ᱵᱟᱝ ᱦᱩᱭᱩᱜᱼᱟ᱾ ᱟᱹᱵᱤᱱᱟᱜ ᱯᱨᱚᱰᱟᱠᱴ ᱡᱮᱛᱮ ᱜᱚᱨᱢᱮᱱᱴ ᱮ ᱦᱟᱛᱟᱣᱟ, ᱡᱟᱦᱟᱸ ᱞᱮᱠᱟ ᱩᱫ, ᱩᱫ ᱫᱚ ᱩᱫ ᱛᱮ ᱵᱤᱥᱠᱤᱴ ᱵᱮᱱᱟᱜᱼᱟ, ᱴᱚᱥ ᱵᱮᱱᱟᱜᱼᱟ, ᱟᱹᱰᱤ ᱜᱟᱱ ᱡᱤᱱᱤᱥ, ᱩᱫ ᱨᱮᱱᱟᱜ ᱟᱪᱟᱨ ᱵᱮᱱᱟᱜᱼᱟ, ᱟᱹᱰᱤ ᱜᱟᱱ ᱯᱨᱚᱰᱟᱠᱴ ᱵᱮᱱᱟᱜᱼᱟ᱾ ᱢᱚᱫᱷᱭᱚ ᱯᱨᱚᱫᱮᱥ ᱨᱮ ᱟᱹᱞᱤᱧ ᱵᱷᱟᱨᱚᱛ ᱨᱮ ᱴᱳᱴᱟᱞ 95 ᱴᱨᱟᱭᱵᱟᱞ ᱠᱚ ᱥᱟᱶ ᱞᱤᱧ ᱠᱟᱹᱢᱤᱭᱟ᱾ ᱩᱱᱠᱩ ᱟᱞᱟᱜᱽ ᱟᱞᱟᱜᱽ ᱥᱮᱠᱴᱚᱨ ᱨᱮ ᱩᱱᱠᱩ ᱦᱚᱸᱠᱚ ᱠᱟᱹᱢᱤᱭᱟ᱾ ᱩᱱᱠᱩ ᱥᱟᱶ ᱦᱚᱸ ᱟᱞᱮ ᱫᱩᱲᱩᱵ ᱛᱤᱸᱜᱩ ᱡᱚᱠᱷᱚᱱ ᱜᱮ ᱦᱩᱭᱩᱜᱼᱟ, ᱟᱫᱚ ᱩᱱᱠᱩ ᱥᱟᱶ ᱟᱞᱮ ᱞᱮ ᱠᱟᱹᱢᱤᱭᱟ, ᱛᱚ ᱮᱱᱠᱷᱟᱱ ᱩᱱᱠᱩ ᱠᱚ ᱚᱱᱟ ᱜᱮᱠᱚ ᱞᱟᱹᱭᱟ᱾ ᱮᱱᱠᱷᱟᱱ ᱩᱫ ᱨᱮᱱᱟᱜ ᱱᱤᱛᱚᱜ ᱰᱷᱮᱨ ᱠᱷᱚᱱ ᱰᱷᱮᱨ ᱵᱤᱡᱽᱱᱮᱥ ᱪᱟᱞᱟᱜ ᱠᱟᱱᱟ᱾ ᱩᱫ ᱨᱮᱱᱟᱜ ᱯᱨᱚᱰᱟᱠᱴ ᱡᱟᱦᱟᱸ ᱢᱮᱱᱟᱜᱼᱟ, ᱡᱮᱛᱮ ᱠᱷᱚᱱ ᱱᱮᱪᱟᱨᱟᱞ ᱯᱨᱚᱰᱟᱠᱴ ᱠᱟᱱᱟ, ᱵᱤᱥᱠᱤᱴ ᱦᱩᱭᱱᱟ, ᱢᱤᱞᱠ ᱦᱩᱭᱱᱟ, ᱟᱹᱰᱤ ᱜᱟᱱ ᱡᱤᱱᱤᱥ ᱠᱚ ᱵᱮᱱᱟᱣᱟ ᱩᱫ ᱛᱮ᱾ ᱮᱱᱠᱷᱟᱱ ᱩᱫ ᱟᱹᱠᱷᱨᱤᱧ ᱨᱮᱫᱚ ᱯᱨᱚᱵᱞᱮᱢ ᱟᱞᱮ ᱡᱷᱟᱲᱠᱷᱚᱸᱰ ᱨᱮᱢᱟ ᱵᱟᱝ ᱦᱩᱭᱩᱜ ᱠᱟᱱᱟ᱾ ᱛᱚ ᱩᱲᱤᱥᱥᱟ ᱨᱮ ᱡᱩᱫᱤ ᱦᱩᱭᱩᱜ ᱠᱟᱱ ᱠᱷᱟᱱ ᱱᱚᱣᱟ ᱨᱮᱱᱟᱝ ᱜᱚᱨᱢᱮᱱᱴ ᱴᱷᱮᱱ ᱟᱯᱮ ᱮᱯᱞᱤᱠᱮᱥᱚᱱ ᱯᱮ ᱚᱞ ᱫᱟᱲᱮᱭᱟᱜᱼᱟ᱾ ᱵᱟᱨᱭᱟ ᱜᱚᱨᱢᱮᱱᱴ ᱢᱮᱱᱟᱜ ᱠᱤᱱᱟ, ᱥᱴᱮᱴ ᱜᱚᱨᱢᱮᱱᱴ ᱟᱨ ᱥᱮᱱᱴᱨᱟᱞ ᱜᱚᱨᱢᱮᱱᱴ᱾ ᱟᱨ ᱱᱚᱣᱟ ᱡᱟᱦᱟᱸ ᱯᱨᱚᱰᱟᱠᱴ ᱥᱮᱞ ᱯᱟᱨᱪᱮᱡ ᱨᱮᱱᱟᱜ ᱠᱟᱹᱢᱤ ᱫᱚ ᱠᱟᱱᱟ MSME ᱠᱮ ᱛᱟᱦᱟᱛ, ᱥᱩᱠᱷᱢᱚ ᱮᱵᱚᱝ ᱞᱚᱜᱷᱩ ᱩᱫᱽᱫᱳᱜᱽ ᱨᱮᱱᱟᱜ ᱯᱩᱨᱟᱹ ᱥᱚᱨᱠᱟᱨ ᱦᱚᱸ ᱱᱚᱣᱟ ᱜᱚᱲᱚ ᱥᱚᱦᱚᱫ ᱮ ᱮᱢᱟ᱾ ᱡᱩᱫᱤ ᱟᱢ ᱯᱨᱚᱰᱟᱠᱴ ᱡᱟᱦᱟᱱᱟᱜ ᱜᱮᱢ ᱵᱮᱱᱟᱣᱟ, ᱚᱱᱟ 425 ᱯᱤᱥ ᱡᱟᱦᱟᱸ ᱛᱤᱱᱟᱹᱜ ᱜᱮ ᱱᱟᱦᱟᱜ ᱚᱱᱟ ᱞᱤᱥᱴ ᱢᱮᱱᱟᱜᱼᱟ, ᱚᱱᱟ ᱵᱷᱤᱛᱤᱨ ᱨᱮ ᱡᱩᱫᱤ ᱟᱢ ᱯᱨᱚᱰᱟᱠᱴ ᱮᱢ ᱵᱮᱱᱟᱣᱟ, ᱱᱟᱴ ᱵᱚᱞᱴ ᱴᱷᱮᱱ ᱠᱷᱚᱱ ᱡᱩᱫᱤᱢ ᱵᱮᱱᱟᱣᱟ, ᱚᱱᱟ ᱫᱚ ᱜᱚᱨᱢᱮᱱᱴ ᱜᱮ ᱦᱟᱛᱟᱣᱟᱭ ᱟᱨ ᱜᱚᱨᱢᱮᱱᱴᱟᱜ ᱨᱮᱴ ᱛᱮ ᱟᱡ ᱮ ᱦᱟᱛᱟᱣᱟ ᱟᱨ ᱯᱷᱤᱨ ᱚᱱᱟ ᱟᱢᱮ ᱢᱟᱨᱠᱮᱴ ᱨᱮ ᱟᱢᱮ ᱤᱫᱤᱭᱟ, ᱟᱡ ᱜᱮ ᱤᱫᱤᱭᱟᱭ, ᱟᱢ ᱫᱚ ᱵᱟᱭ ᱤᱫᱤ ᱦᱩᱭᱩᱜᱼᱟ᱾ ᱱᱚᱝᱠᱟᱛᱮ ᱚᱯᱥᱚᱱ ᱦᱚᱸ ᱢᱮᱱᱟᱜᱼᱟ᱾ ᱡᱩᱫᱤ ᱢᱟᱨᱠᱮᱴ ᱨᱮ, ᱡᱩᱫᱤ ᱢᱟᱨᱠᱮᱴ ᱥᱯᱮᱥ ᱵᱟᱵᱚᱱ ᱧᱟᱢᱮᱜᱼᱟ, ᱮᱱᱠᱷᱟᱱ ᱜᱚᱨᱢᱮᱱᱴ ᱴᱷᱮᱱ ᱱᱚᱣᱟ ᱮᱯᱞᱤᱠᱮᱥᱚᱱ ᱵᱚᱱ ᱮᱢ ᱫᱟᱲᱮᱭᱟᱜᱼᱟ᱾ ᱡᱩᱫᱤ ᱢᱟᱨᱠᱮᱴ ᱥᱯᱮᱥ ᱢᱮᱱᱟᱜᱼᱟ, ᱡᱟᱦᱟᱸ ᱞᱮᱠᱟ ᱩᱫ ᱨᱮᱱᱟᱜ ᱫᱚ ᱢᱟᱨᱠᱮᱴ ᱥᱯᱮᱥ ᱢᱮᱱᱟᱜᱼᱟ, ᱡᱮᱛᱮ ᱦᱚᱲ ᱜᱮ ᱩᱫ ᱫᱚᱠᱚ ᱡᱚᱢ ᱜᱮᱭᱟ ᱱᱮᱛᱟᱨᱟᱜ ᱰᱮᱴ ᱨᱮ, ᱮᱱᱠᱷᱟᱱ 40 ᱨᱩᱯᱤᱭᱟ ᱢᱤᱱᱤᱢᱟᱢ ᱯᱩᱣᱟᱹ ᱠᱟᱱᱟ ᱯᱟᱞᱮ ᱱᱤᱛᱚᱜ ᱰᱮᱴ ᱩᱫ ᱪᱟᱞᱟᱜ ᱠᱟᱱᱟ᱾ ᱢᱟᱱᱮ ᱟᱹᱰᱤ ᱰᱷᱮᱨ ᱩᱫ ᱠᱚᱫᱚ ᱟᱹᱰᱤ ᱰᱷᱮᱨ ᱢᱟᱨᱡᱤᱱ ᱯᱨᱚᱯᱷᱤᱴ ᱢᱮᱱᱟᱜᱼᱟ᱾ ᱱᱚᱝᱠᱟᱛᱮ ᱩᱫ ᱠᱚ, ᱥᱤᱢ ᱠᱚ, ᱢᱮᱨᱚᱢ ᱠᱚᱫᱚ ᱵᱚᱱ ᱪᱟᱥ ᱫᱟᱲᱮᱭᱟᱠᱚᱣᱟ᱾ ᱛᱚ ᱪᱚᱞᱚ, ᱟᱹᱰᱤ ᱟᱹᱰᱤ ᱥᱟᱨᱦᱟᱣ᱾ ᱵᱟᱠᱤ ᱯᱟᱨᱥᱚᱱᱟᱞᱤ ᱡᱩᱫᱤ ᱟᱹᱵᱤᱱ ᱡᱟᱦᱟᱱᱟᱜ ᱜᱟᱞᱢᱟᱨᱟᱣ ᱥᱟᱱᱟ ᱵᱤᱱᱟ, ᱟᱹᱞᱤᱧᱟᱜ ᱱᱟᱢᱵᱟᱨ ᱢᱮᱱᱟᱜᱼᱟ, ᱟᱨ ᱱᱟᱢᱵᱟᱨ ᱨᱮᱵᱤᱱ ᱫᱚᱦᱚᱭᱟ, ᱜᱟᱞᱢᱟᱨᱟᱜ ᱟᱞᱟᱝ᱾ ᱪᱚᱞᱚ, ᱟᱹᱰᱤ ᱟᱹᱰᱤ ᱥᱟᱨᱦᱟᱣ ᱟᱹᱵᱤᱱᱟᱜ ᱠᱟᱛᱷᱟ ᱫᱚᱦᱚ ᱞᱟᱹᱜᱤᱫ ᱛᱮ, ᱵᱷᱚᱠᱛᱟ ᱵᱚᱱᱫᱷᱩ ᱜᱚᱢᱠᱮ ᱛᱤᱠᱤᱱ᱾ ᱟᱨᱚ ᱡᱩᱫᱤ ᱡᱟᱦᱟᱸᱭ ᱠᱚ ᱢᱮᱱᱟᱜ ᱵᱚᱱᱟ, ᱩᱱᱠᱩ ᱠᱚᱵᱚᱱ ᱨᱚᱲ ᱫᱟᱲᱮᱭᱟᱜᱼᱟ, ᱪᱮ ᱵᱟᱠᱷᱟᱱ ᱱᱚᱣᱟ ᱨᱮᱱᱟᱜ ᱛᱮᱞᱟ ᱦᱚᱸ ᱡᱩᱫᱤ ᱮᱢ ᱥᱟᱱᱟᱭᱮᱫ ᱵᱚᱱᱟ, ᱵᱚᱱ ᱮᱢ ᱫᱟᱲᱮᱭᱟᱜᱼᱟ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ ᱠᱤ ᱟᱯᱮ ᱡᱟᱦᱟᱸ ᱛᱤᱱᱟᱹᱜ ᱜᱷᱟᱹᱲᱤᱡ ᱯᱮ ᱨᱚᱲᱟ, ᱜᱟᱞᱢᱟᱨᱟᱣ ᱵᱚᱱ, ᱩᱱᱟᱹᱜ ᱜᱷᱟᱹᱲᱤᱡ ᱱᱚᱣᱟ ᱢᱤᱴᱤᱝ ᱪᱟᱞᱟᱜᱼᱟ᱾ ᱟᱨ ᱵᱟᱠᱷᱟᱱ ᱫᱚ ᱵᱟᱹᱭ ᱵᱟᱹᱭ ᱛᱮ ᱱᱚᱣᱟ ᱢᱤᱴᱤᱝ ᱦᱚᱸ ᱠᱮᱪᱮᱫ ᱤᱫᱤᱜᱼᱟ᱾ ᱮᱱᱠᱷᱟᱱ ᱚᱱᱟ ᱠᱷᱟᱹᱛᱤᱨ ᱤᱧ ᱠᱳᱥᱤᱥᱟ, ᱡᱟᱦᱟᱸ ᱜᱮ ᱮᱠᱥᱯᱤᱨᱤᱭᱮᱱᱥ ᱟᱵᱚᱣᱟᱜ ᱢᱮᱱᱟᱜᱼᱟ, ᱟᱞᱟᱜᱽ ᱟᱞᱟᱜᱽ ᱥᱮᱠᱴᱚᱨ ᱨᱮ ᱡᱟᱦᱟᱸ ᱜᱮ ᱟᱵᱚ ᱵᱚᱱ ᱧᱟᱢ ᱟᱠᱟᱜᱼᱟ, ᱡᱟᱦᱟᱸ ᱵᱚᱱ ᱠᱚᱨᱟᱣᱮᱜᱼᱟ, ᱚᱱᱟ ᱠᱚ ᱞᱟᱹᱭ ᱥᱚᱫᱚᱨ ᱢᱟ, ᱛᱟᱠᱤ ᱟᱨᱚ ᱦᱚᱲ ᱠᱚ ᱵᱟᱲᱟᱭ ᱫᱟᱲᱮᱭᱟᱜᱼᱟ᱾ ᱢᱟᱥᱮ ᱟᱨ ᱡᱟᱦᱟᱸᱭ ᱠᱚ ᱨᱚᱲ ᱨᱮᱱᱟᱜ ᱛᱟᱵᱚᱱ, ᱪᱮ ᱱᱤᱱᱟᱹᱜ ᱜᱮ ᱜᱚᱢᱠᱮ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱨᱟᱹᱜᱷᱩ, ᱦᱚᱸ, ᱜᱚᱢᱠᱮ, ᱡᱚᱦᱟᱨ ᱜᱮ᱾ ᱟᱹᱞᱤᱧ ᱫᱚ, ᱦᱚᱸ, ᱨᱚᱜᱷᱩᱱᱟᱛᱷ ᱴᱩᱰᱩ᱾ ᱟᱨ ᱫᱤᱥᱚᱢ ᱫᱚ ᱛᱟᱹᱞᱤᱧ ᱠᱚᱨᱚᱧᱡᱤᱭᱟᱹ, ᱟᱨ ᱱᱤᱛᱚᱜ ᱫᱚ ᱠᱚᱨᱟᱯᱩᱴ ᱨᱮᱞᱤᱧ ᱛᱟᱦᱮᱱᱟ᱾ ᱛᱚ ᱛᱮᱦᱮᱧ ᱱᱚᱣᱟ ᱥᱤᱸᱜᱟᱹᱲ ᱡᱩᱢᱤᱫ ᱟᱠᱷᱲᱟ ᱨᱮ ᱡᱟᱦᱟᱸ ᱠᱚ ᱦᱩᱰᱤᱧ ᱢᱟᱨᱟᱝ ᱜᱚᱢᱠᱮ ᱠᱚᱯᱮ ᱥᱮᱞᱮᱫ ᱟᱠᱟᱱᱟ ᱵᱚᱱ ᱱᱚᱰᱮ, ᱡᱚᱛᱚ ᱠᱚᱜᱮ ᱟᱹᱞᱤᱧᱟᱜ ᱛᱚᱨᱚᱯ ᱠᱷᱚᱱ ᱥᱟᱹᱜᱩᱱ ᱡᱚᱦᱟᱨ᱾ ᱟᱨ ᱡᱚᱛᱚ ᱠᱷᱚᱱ ᱢᱟᱨᱟᱝ ᱠᱟᱛᱷᱟ, ᱥᱩᱠᱩᱢᱟᱨ ᱜᱚᱢᱠᱮ ᱱᱚᱰᱮ ᱠᱤᱱ ᱦᱳᱥᱴ ᱮᱭᱟ ᱟᱨ ᱵᱟᱦᱟᱫᱩᱨ ᱜᱚᱢᱠᱮ ᱛᱟᱹᱠᱤᱱ ᱠᱚ ᱦᱳᱥᱴ ᱢᱮᱱᱟᱜ ᱠᱤᱱᱟ, ᱩᱱᱠᱤᱱ ᱞᱟᱹᱜᱤᱫ ᱟᱹᱰᱤ ᱟᱹᱰᱤ ᱡᱩᱢ ᱛᱚᱨᱚᱯ ᱠᱷᱚᱱ ᱛᱮ ᱥᱟᱨᱦᱟᱣ ᱥᱟᱱᱟᱢ ᱠᱚ ᱥᱟᱶᱛᱮ᱾ ᱱᱩᱱᱟᱹᱜ ᱢᱟᱨᱟᱝ ᱚᱨᱜᱟᱱᱟᱭᱤᱡᱽ ᱡᱮ ᱵᱤᱱ ᱪᱟᱹᱞᱩ ᱟᱠᱟᱫᱼᱟ, ᱟᱨ ᱡᱚᱛᱚ ᱦᱚᱲ ᱴᱷᱮᱱ ᱢᱤᱫᱴᱟᱝ ᱡᱮ ᱪᱮᱛᱱᱟ ᱨᱮᱭᱟᱜ ᱵᱷᱟᱵᱽᱱᱟ ᱵᱤᱱ ᱤᱫᱤ ᱥᱮᱴᱮᱨ ᱫᱟᱲᱮᱭᱟᱜ ᱠᱟᱱᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱩᱱᱟᱹᱜ ᱫᱤᱱ ᱠᱷᱚᱱ ᱟᱵᱚ ᱢᱟᱱᱮ ᱥᱟᱱᱛᱟᱲ ᱱᱚᱝᱠᱟ ᱜᱮ ᱢᱮᱱᱟᱜ ᱵᱚᱱᱟ, ᱚᱠᱚᱭ ᱦᱚᱸᱛᱚ ᱱᱚᱝᱠᱟᱱᱟᱜ ᱵᱤᱪᱟᱹᱨ ᱫᱷᱟᱨᱟ ᱵᱟᱠᱚ ᱟᱹᱜᱩ ᱞᱮᱜᱼᱟ᱾ ᱵᱟᱴ ᱛᱮᱦᱮᱧ ᱟᱵᱤᱱ ᱵᱤᱱ ᱟᱹᱜᱩ ᱟᱠᱟᱫ, ᱱᱚᱣᱟ ᱜᱮ ᱟᱹᱰᱤ ᱟᱹᱰᱤ ᱥᱟᱨᱦᱟᱣ ᱟᱹᱞᱤᱧ ᱛᱚᱨᱚᱯ ᱠᱷᱚᱱ ᱫᱚ᱾ ᱛᱚ ᱜᱚᱢᱠᱮ, ᱟᱹᱞᱤᱧ ᱢᱤᱫᱴᱟᱝ ᱜᱨᱟᱣᱩᱱᱰ ᱞᱮᱵᱮᱞ ᱨᱮᱭᱟᱜ ᱠᱟᱛᱷᱟ ᱢᱤᱫᱴᱟᱝ ᱞᱤᱧ ᱢᱮᱱᱟ᱾ ᱡᱚᱠᱷᱚᱱ ᱜᱮ ᱟᱵᱚ ᱦᱟᱥᱟ ᱠᱚᱵᱚ ᱦᱟᱹᱴᱤᱧ ᱟᱵᱚ, ᱩᱱ ᱡᱚᱠᱷᱚᱱ ᱫᱚ, ᱦᱟᱹᱴᱤᱧ ᱡᱚᱠᱷᱚᱱ ᱫᱚ ᱪᱮᱫ ᱵᱚ ᱪᱤᱠᱟᱹᱭᱟ? ᱢᱟᱱᱮ ᱦᱚᱲ ᱠᱚ ᱢᱮᱱᱟ, "ᱤᱧ ᱫᱚ ᱵᱟᱹᱭᱦᱟᱹᱲ ᱠᱷᱚᱱ ᱦᱚᱸ ᱢᱤᱫ ᱠᱮᱪᱟᱜ ᱤᱢᱟᱹᱧ ᱯᱮ", ᱦᱟᱹᱱᱤ ᱢᱮᱱᱟ, "ᱤᱧ ᱫᱚ ᱥᱚᱠᱲᱟ ᱠᱷᱚᱱ ᱦᱚᱸ ᱢᱤᱫ ᱠᱮᱪᱟᱜ ᱤᱢᱟᱹᱧ ᱯᱮ", ᱱᱩᱭ ᱫᱚ ᱢᱮᱱᱟ, "ᱜᱚᱰᱟ ᱠᱷᱚᱱ ᱦᱚᱸ ᱢᱤᱫ ᱠᱮᱪᱟᱜ ᱤᱢᱟᱹᱧ ᱯᱮ᱾" ᱛᱚ ᱱᱚᱜᱼᱚ ᱱᱚᱣᱟ ᱡᱮ ᱠᱮᱪᱟᱜ ᱠᱮᱪᱟᱜ ᱵᱚ ᱠᱟᱹᱢᱤ ᱠᱟᱱᱟ ᱵᱚ, ᱱᱚᱜᱼᱚ ᱱᱚᱣᱟ ᱫᱚ ᱢᱤᱫᱴᱟᱝ ᱟᱹᱰᱤ ᱢᱟᱨᱟᱝ ᱟᱵᱚ ᱨᱮᱸᱜᱮᱡᱚᱜ ᱨᱮᱭᱟᱜ ᱠᱟᱨᱚᱱ ᱠᱟᱱᱟ᱾ ᱡᱩᱫᱤ ᱛᱮᱦᱮᱧ ᱚᱱᱟ ᱜᱚᱴᱟ ᱜᱮᱵᱚ ᱧᱟᱢ, ᱴᱷᱤᱠ ᱜᱮᱭᱟ, ᱡᱩᱫᱤ ᱢᱟᱨᱟᱝᱤᱡ ᱛᱟᱵᱚᱱ ᱚᱱᱟ ᱵᱟᱹᱭᱦᱟᱹᱲᱮ ᱧᱟᱢ ᱠᱮᱭᱟ, ᱤᱧ ᱜᱚᱰᱟ ᱥᱮᱫ ᱨᱮᱦᱚᱸ ᱤᱫᱤ ᱠᱟᱛᱮ ᱡᱩᱫᱤ ᱚᱸᱰᱮᱱᱟᱜ ᱢᱤᱫᱴᱟᱝ ᱡᱟᱦᱟᱱᱟᱜ ᱤᱧ ᱯᱞᱟᱱᱤᱝ ᱫᱟᱲᱮᱭᱟᱜᱼᱟ, ᱮᱱᱠᱷᱟᱱ ᱢᱟ ᱟᱹᱰᱤ ᱢᱟᱨᱟᱝ ᱠᱟᱛᱷᱟ ᱠᱟᱱᱟ᱾ ᱠᱤᱱᱛᱩ ᱡᱚᱠᱷᱚᱱ ᱵᱚ ᱠᱮᱪᱟᱜᱮᱜᱼᱟ ᱵᱚ, ᱛᱚ ᱢᱤᱫᱴᱟᱝ ᱡᱟᱦᱟᱸ ᱨᱮ ᱴᱨᱟᱠᱴᱚᱨ ᱛᱮ ᱪᱟᱥᱚᱜ ᱠᱟᱱ ᱛᱟᱦᱮᱸᱫ, ᱚᱸᱰᱮ ᱫᱚ ᱛᱟᱭᱱᱚᱢ ᱫᱚ ᱱᱟᱦᱮᱞ ᱛᱮᱦᱚᱸ ᱪᱟᱥ ᱵᱟᱭ ᱜᱟᱱᱚᱜ ᱠᱟᱱᱟ᱾ ᱱᱚᱜᱼᱚ ᱱᱚᱣᱟ ᱢᱤᱫᱴᱟᱝ ᱟᱹᱰᱤ ᱢᱟᱨᱟᱝ ᱥᱚᱢᱚᱥᱥᱟ ᱠᱟᱱᱟ᱾ ᱟᱹᱛᱩ ᱫᱤᱥᱚᱢ ᱦᱚᱲ ᱴᱷᱮᱱ ᱱᱚᱣᱟ ᱪᱮᱫ ᱞᱮᱠᱟᱨᱮ ᱟᱵᱚ ᱵᱚ ᱥᱮᱴᱮᱨᱟᱵᱚ ᱟᱨ ᱱᱚᱣᱟ ᱡᱮ ᱠᱮᱪᱟᱜ ᱨᱮᱭᱟᱜ ᱥᱤᱥᱴᱮᱢ, ᱚᱱᱟ ᱫᱚᱵᱚ ᱠᱚᱢᱟᱵᱚ᱾ ᱵᱚᱨᱚᱝ ᱤᱧ ᱫᱚ ᱢᱟᱱᱮ ᱜᱚᱰᱟ ᱜᱤᱧ ᱧᱟᱢ ᱢᱟ, ᱮᱱ ᱨᱮᱦᱚᱸ ᱜᱚᱴᱟ ᱜᱤᱧ ᱧᱟᱢ ᱢᱟ᱾ ᱟᱡ ᱵᱟᱹᱭᱦᱟᱹᱲᱮ ᱧᱟᱢ ᱢᱟ, ᱮᱱ ᱨᱮᱦᱚᱸ ᱜᱮ ᱜᱚᱴᱟ ᱜᱮ ᱧᱟᱢ ᱢᱟ᱾ ᱢᱟᱱᱮ ᱱᱚᱜᱼᱚ ᱱᱚᱣᱟ ᱡᱮ, ᱪᱮᱫ ᱠᱚ ᱢᱮᱱᱟ, ᱪᱚᱠᱚᱵᱚᱱᱫᱤ ᱥᱤᱥᱴᱮᱢ ᱛᱟᱦᱮᱱ ᱠᱷᱟᱱ ᱫᱚ ᱟᱵᱚ ᱢᱤᱫᱴᱟᱝ ᱢᱟᱨᱟᱝ ᱢᱟᱨᱟᱝ ᱯᱞᱟᱱᱤᱝ ᱵᱚ ᱵᱮᱱᱟᱣ ᱫᱟᱲᱮᱭᱟᱜᱼᱟ᱾ ᱡᱟᱦᱟᱸ ᱞᱮᱠᱟ ᱛᱮᱦᱮᱧ ᱵᱚ ᱩᱭᱦᱟᱹᱨᱮᱜᱼᱟ, ᱟᱹᱞᱤᱧ ᱞᱤᱧ ᱩᱭᱦᱟᱹᱨ ᱟᱠᱟᱫᱼᱟ ᱠᱤᱪᱷᱤ ᱜᱟᱱ ᱦᱚᱲ ᱢᱮᱥᱟ ᱠᱟᱛᱮ ᱛᱮᱦᱮᱧ ᱟᱹᱛᱩ ᱨᱮ ᱠᱚᱸᱦᱰᱟ ᱞᱤᱧ ᱪᱟᱥ ᱦᱚᱪᱚᱭᱟ᱾ ᱛᱚ ᱠᱚᱸᱦᱰᱟ ᱵᱤᱱ ᱪᱟᱥ ᱦᱚᱪᱚᱭᱟ, ᱚᱱᱟ ᱠᱮᱪᱟᱜ ᱡᱟᱭᱜᱟ ᱨᱮᱫᱚ ᱚᱠᱟ ᱨᱮᱵᱤᱱ ᱪᱟᱥᱟ? ᱟᱹᱵᱤᱱᱟᱜ ᱢᱟ ᱢᱤᱫ ᱠᱮᱪᱟᱜ ᱛᱟᱦᱮᱱᱟ, ᱟᱨ ᱜᱮ ᱯᱩᱱ ᱵᱚᱭᱦᱟ ᱯᱮ ᱦᱩᱭ ᱠᱚᱜ ᱠᱷᱟᱱ ᱯᱩᱱ ᱠᱮᱪᱟᱜ ᱠᱚᱜᱼᱟ᱾ ᱡᱟᱦᱟᱸ ᱨᱮ ᱥᱮᱫᱟᱭ ᱴᱨᱟᱠᱴᱚᱨ ᱵᱚᱞᱚᱱ ᱠᱟᱱ ᱛᱟᱦᱮᱸᱫ, ᱚᱸᱰᱮ ᱫᱚ ᱢᱤᱫ ᱫᱷᱟᱣ ᱱᱟᱦᱮᱞ ᱛᱮ ᱥᱤ ᱞᱮᱠᱷᱟᱱ ᱫᱚ ᱟᱨ ᱢᱤᱫ ᱫᱷᱟᱣ ᱱᱟᱦᱮᱞ ᱵᱟᱭ ᱟᱹᱪᱩᱨᱚᱜ ᱠᱟᱱᱟ᱾ ᱛᱚ ᱱᱚᱜᱼᱚ ᱱᱚᱣᱟ ᱢᱤᱫᱴᱟᱝ ᱟᱹᱰᱤ ᱢᱟᱨᱟᱝ ᱟᱹᱛᱩ ᱫᱤᱥᱚᱢ ᱨᱮ ᱥᱚᱢᱚᱥᱥᱟ ᱧᱮᱞᱚᱜ ᱠᱟᱱᱟ᱾ ᱵᱟᱦᱨᱮ ᱫᱤᱥᱚᱢ ᱠᱚᱨᱮ ᱞᱤᱧ ᱧᱮᱞ ᱟᱠᱟᱫᱼᱟ, ᱡᱟᱦᱟᱸ ᱞᱮᱠᱟ ᱠᱤ ᱟᱱᱫᱷᱨᱟ ᱠᱚᱨᱮ ᱜᱚᱴᱟ ᱢᱟᱱᱮ ᱥᱮᱱᱴᱨᱟᱞ ᱜᱚᱵᱷᱚᱨᱱᱢᱮᱱᱴ ᱮᱢᱯᱞᱚᱭ ᱠᱟᱱᱟᱞᱤᱧ, ᱢᱟᱱᱮ ᱫᱚ ᱱᱟᱦᱟᱜ ᱵᱷᱟᱨᱚᱛ ᱨᱮᱭᱟᱜ ᱯᱨᱚᱛᱮᱠ ᱠᱚᱬ ᱜᱮ ᱯᱟᱞᱮᱱ ᱞᱤᱧ ᱥᱮᱴᱮᱨ ᱟᱠᱟᱱᱟ᱾ ᱢᱮᱠᱥᱤᱢᱟᱢ, ᱦᱳᱭ, ᱢᱟᱱᱮ ᱩᱱᱟᱹᱜ ᱵᱟᱝ ᱨᱮᱦᱚᱸ ᱜᱮ, ᱢᱟᱱᱮ 60% ᱫᱚᱞᱤᱧ ᱪᱟᱞᱟᱣ ᱟᱠᱟᱱᱟ᱾ ᱛᱚ ᱱᱚᱣᱟ ᱨᱮ ᱪᱮᱫ ᱪᱤᱠᱟᱹᱜ ᱠᱟᱱᱟ, ᱩᱱᱠᱩ ᱫᱚ ᱫᱷᱚᱨᱟ ᱡᱟᱠ ᱯᱩᱱ ᱵᱚᱭᱦᱟ ᱟᱠᱚ, ᱮᱱᱠᱷᱟᱱ ᱫᱚ ᱢᱤᱫ ᱵᱚᱭᱦᱟ ᱫᱚ ᱯᱩᱨᱟᱹ ᱥᱚᱢᱯᱩᱨᱱᱚ ᱡᱟᱭᱜᱟ ᱠᱚ ᱵᱟᱹᱜᱤᱭᱟᱫ ᱛᱟᱭᱟ ᱠᱚ᱾ ᱩᱱᱤ ᱫᱚ ᱚᱱᱟ ᱡᱟᱭᱜᱟ ᱪᱮᱛᱟᱱ ᱨᱮ ᱯᱩᱨᱟᱹ, ᱢᱟᱱᱮ ᱟᱡ ᱡᱚᱢ ᱧᱩ ᱞᱟᱹᱜᱤᱫ ᱫᱚ ᱵᱟᱝᱜᱮ, ᱚᱱᱟ ᱨᱮᱭᱟᱜ ᱢᱟᱱᱮ ᱠᱤᱪᱷᱤ ᱯᱩᱭᱥᱟᱹ ᱨᱳᱡᱽᱜᱟᱨᱟ ᱚᱱᱟ ᱪᱟᱥ ᱠᱷᱚᱱ, ᱟᱨ ᱠᱤᱪᱷᱤ ᱟᱡ ᱮ ᱡᱚᱢᱟ, ᱵᱟᱫ ᱵᱟᱹᱠᱤ ᱫᱚᱭ ᱟᱹᱠᱷᱨᱤᱧᱟ, ᱵᱮᱝᱠ ᱵᱮᱞᱮᱱᱥ ᱠᱚᱦᱚᱸᱭ ᱢᱮᱱᱴᱮᱱᱟ, ᱚᱱᱟ ᱦᱤᱥᱟᱹᱵ ᱠᱚ ᱪᱟᱥ ᱟᱠᱚ᱾ ᱟᱨ ᱟᱵᱚ ᱫᱚ ᱵᱟᱝᱟ, ᱟᱵᱚ ᱫᱚ ᱵᱚᱨᱥᱚ ᱨᱮᱭᱟᱜ 6 ᱢᱟᱥ ᱞᱟᱹᱜᱤᱫ ᱵᱚ ᱪᱟᱥᱮᱜᱼᱟ ᱵᱚ᱾ ᱵᱟᱦᱨᱮ ᱛᱮᱢᱟ ᱚᱰᱚᱠ ᱢᱟ ᱵᱟᱵᱚ ᱚᱰᱚᱠᱚᱜ ᱠᱟᱱᱟ, ᱵᱤᱡᱽᱱᱮᱥ ᱢᱟ ᱵᱟᱵᱚ ᱵᱟᱲᱟᱭᱟ ᱠᱚ᱾ ᱱᱚᱜᱼᱚ ᱱᱚᱝᱠᱟᱱᱟᱜ ᱢᱤᱫᱴᱟᱝ ᱟᱹᱰᱤ ᱥᱚᱠᱛᱚ ᱚᱥᱩᱵᱤᱫᱷᱟ ᱦᱩᱭᱩᱜ ᱠᱟᱱᱟ᱾ ᱫᱷᱚᱨᱟ ᱡᱮ ᱟᱹᱞᱤᱧ ᱞᱤᱧ ᱪᱟᱹᱠᱨᱤᱭᱟ, ᱟᱹᱞᱤᱧᱟᱜ ᱵᱷᱟᱜᱽ ᱨᱮ ᱡᱩᱫᱤ ᱟᱪᱪᱷᱟ ᱩᱰᱤᱡ ᱡᱟᱭᱜᱟ ᱯᱟᱲᱟᱣᱱᱟ, ᱟᱹᱞᱤᱧ 50-60 ᱵᱚᱨᱥᱚ ᱯᱚᱨᱮ ᱡᱩᱫᱤ ᱛᱮᱦᱮᱧ ᱞᱤᱧ ᱪᱟᱞᱟᱜᱼᱟ ᱟᱹᱛᱩ ᱫᱤᱥᱚᱢ ᱛᱮ, ᱚᱱᱟ ᱛᱟᱹᱞᱤᱧ, ᱚᱱᱟ ᱡᱩᱫᱤ ᱚᱠᱟᱨᱮ 10-20 ᱰᱤᱥᱢᱤᱞ ᱡᱩᱫᱤ ᱠᱚ ᱮᱢ ᱟᱠᱟᱫ ᱞᱤᱧᱟ, ᱚᱱᱟ ᱫᱚ ᱟᱫᱚ 5-7 ᱰᱤᱥᱢᱤᱞ ᱞᱤᱧ ᱧᱟᱢᱟ᱾ ᱚᱠᱚᱭ ᱥᱟᱞᱟᱜ ᱞᱤᱧ ᱧᱟᱢᱟ 60 ᱵᱚᱨᱥᱚ ᱯᱚᱨᱮ ᱫᱚ? ᱵᱟᱭ ᱜᱟᱯᱟᱱᱟ᱾ ᱛᱚ ᱱᱚᱜᱼᱚ ᱱᱚᱣᱟ ᱠᱚ ᱠᱮᱪᱟᱜ ᱠᱤᱪᱤᱜ ᱚᱱᱮ ᱚᱱᱟ ᱠᱚᱫᱚ ᱵᱟᱝ ᱠᱚᱨᱟᱣ ᱩᱪᱤᱛ ᱠᱟᱱᱟ ᱟᱵᱚ ᱥᱚᱢᱟᱡᱽ ᱨᱮ, ᱮᱱᱠᱷᱟᱱ ᱫᱚ ᱵᱷᱟᱹᱜᱤᱜᱼᱟ᱾ ᱫᱩᱥᱨᱟᱹ ᱠᱟᱛᱷᱟ ᱦᱩᱭᱩᱜ ᱠᱟᱱᱟ ᱟᱵᱚᱣᱟᱜ ᱯᱚᱯᱩᱞᱮᱥᱚᱱ ᱪᱮᱛᱟᱱ ᱨᱮ᱾ ᱫᱷᱚᱨᱟ ᱡᱟᱠ ᱢᱤᱫᱴᱟᱝ ᱢᱩᱥᱞᱟᱹ ᱟᱡ ᱨᱮᱱ ᱡᱩᱫᱤ 10ᱴᱤ ᱦᱚᱸ ᱜᱤᱫᱽᱨᱟᱹ ᱠᱚ ᱛᱟᱦᱮᱱᱟ, ᱛᱚ ᱩᱱᱠᱩ ᱫᱚ ᱵᱤᱱᱟᱹ ᱥᱚᱨᱚᱢ ᱠᱟᱛᱮ ᱡᱟᱦᱟᱱᱟᱜ ᱜᱮᱠᱚ ᱠᱟᱹᱢᱤᱭᱟᱠᱚ, ᱡᱚᱛᱟ ᱦᱚᱸᱭ ᱥᱤᱞᱟᱹᱭᱟ, ᱟᱨ ᱵᱟᱝᱠᱷᱟᱱ ᱫᱚ ᱜᱚᱡ ᱢᱮᱨᱚᱢᱟᱜ ᱚᱱᱟ ᱤᱭᱟᱹ ᱦᱟᱨᱛᱟ ᱦᱚᱸᱭ ᱟᱹᱠᱷᱨᱤᱧᱟ, ᱱᱚᱜᱼᱚ ᱱᱚᱝᱠᱟᱱᱟᱜ᱾ ᱟᱵᱚ ᱫᱚ ᱠᱤᱱᱛᱩ ᱢᱤᱫᱴᱟᱝ ᱦᱚᱲ ᱡᱩᱫᱤ, ᱟᱵᱚᱨᱮᱱ ᱦᱚᱲ ᱫᱚ ᱛᱤᱱ ᱵᱷᱳᱨ, ᱚᱱᱮᱞᱤᱧ ᱢᱮᱱ ᱠᱮᱜᱼᱟ, ᱟᱵᱚᱨᱮᱱ ᱦᱚᱲ ᱛᱤᱱ ᱵᱷᱳᱨ ᱢᱤᱫ ᱦᱚᱲ, ᱢᱟᱱᱮ ᱚᱞᱚᱜ ᱨᱮᱭᱟᱜ ᱢᱚᱛᱞᱚᱵ ᱡᱩᱫᱤ ᱪᱟᱹᱠᱨᱤ ᱢᱚᱱᱮᱭᱟᱭ, ᱮᱱᱠᱷᱟᱱ ᱫᱚ ᱩᱱᱤ ᱫᱚ ᱫᱤᱱ ᱦᱤᱞᱳᱜ ᱜᱮ ᱤᱭᱟᱹ, ᱢᱟᱱᱮ ᱮᱴᱟᱜ ᱦᱚᱲᱤᱡ ᱜᱩᱛᱤ ᱜᱮ ᱜᱟᱱᱚᱜᱼᱟ᱾ ᱪᱤᱠᱟᱹᱛᱮ ᱟᱨ ᱵᱟᱹᱠᱤ ᱡᱤᱱᱤᱥ ᱢᱟ ᱵᱟᱭ ᱪᱮᱫ ᱠᱟᱜᱼᱟ, ᱟᱨ ᱪᱟᱹᱠᱨᱤ ᱢᱟ ᱩᱱᱟᱹᱜ ᱥᱚᱦᱚᱡ ᱛᱮᱢᱟ ᱵᱟᱭ ᱧᱟᱢᱚᱜ ᱠᱟᱱᱟ᱾ ᱛᱚ ᱛᱮᱦᱮᱧ ᱚᱱᱟ ᱚᱞ ᱦᱚᱸᱵᱚ ᱚᱞᱚᱜᱼᱟ, ᱪᱟᱹᱠᱨᱤ ᱦᱚᱸᱵᱚ ᱯᱟᱱᱛᱮᱭᱟ, ᱚᱱᱟ ᱥᱟᱶᱛᱮ ᱟᱨ ᱜᱮ ᱱᱚᱜᱼᱚ ᱱᱚᱣᱟ ᱡᱟᱦᱟᱸ ᱞᱮᱠᱟᱱᱟᱜ ᱵᱤᱡᱽᱱᱮᱥ ᱠᱟᱛᱷᱟ ᱠᱚᱵᱚ ᱢᱮᱱᱮᱫᱼᱟ, ᱱᱚᱜᱼᱚ ᱱᱚᱣᱟ ᱠᱚᱦᱚᱸ ᱵᱚ ᱯᱷᱚᱞᱳᱭᱟᱵᱚ᱾ ᱡᱩᱫᱤ ᱪᱟᱹᱠᱨᱤ ᱯᱟᱥᱴᱟ ᱵᱟᱭ ᱜᱟᱱ ᱞᱮᱱᱟ, ᱮᱱᱠᱷᱟᱱ ᱫᱚᱵᱚ ᱵᱮᱯᱟᱨᱟ, ᱵᱮᱯᱟᱨ ᱯᱟᱥᱴᱟ ᱵᱟᱭ ᱜᱟᱱ ᱞᱮᱱᱠᱷᱟᱱ ᱫᱚ ᱡᱩᱫᱤ ᱟᱵᱚᱣᱟᱜ ᱪᱚᱠᱚᱵᱚᱱᱫᱤ ᱥᱤᱥᱴᱮᱢ ᱡᱩᱫᱤ ᱡᱟᱭᱜᱟ ᱛᱟᱵᱚᱱ ᱢᱮᱱᱟᱜᱼᱟ, ᱚᱸᱰᱮ ᱵᱚ ᱪᱟᱥᱟᱵᱚ, ᱪᱟᱥ ᱠᱟᱛᱮ ᱦᱚᱸᱵᱚ ᱟᱹᱥᱩᱞᱚᱜᱼᱟ ᱵᱚ᱾ ᱮᱱᱠᱷᱟᱱ ᱫᱚ ᱛᱮᱦᱮᱧ ᱟᱵᱚ ᱴᱤᱯᱤᱱ ᱫᱟᱠᱟ ᱥᱟᱵ ᱠᱟᱛᱮ ᱡᱟᱦᱟᱸ ᱮᱨᱟ, ᱢᱟᱱᱮ ᱮᱨᱟ ᱦᱚᱯᱚᱱ ᱮᱨᱟ ᱠᱚ ᱡᱟᱦᱟᱱᱟᱜ ᱵᱟᱡᱟᱨ ᱦᱟᱡᱟᱨ ᱵᱚ ᱵᱷᱮᱡᱟᱭᱮᱫ ᱠᱚᱣᱟ ᱵᱚ, ᱚᱱᱟ ᱡᱤᱱᱤᱥᱴᱟ ᱦᱚᱸ ᱵᱚᱱᱫᱚᱜᱼᱟ᱾ ᱵᱟᱵᱚ ᱥᱚᱪᱮᱛᱚᱱᱚᱜᱼᱟ, ᱮᱱᱠᱷᱟᱱ ᱫᱚ ᱠᱩᱲᱤ ᱫᱤᱱ ᱦᱤᱞᱳᱜ ᱜᱮ ᱴᱤᱯᱤᱱ ᱫᱟᱠᱟ ᱥᱟᱵ ᱠᱟᱛᱮ ᱵᱟᱦᱨᱮ ᱛᱮᱠᱚ ᱪᱟᱞᱟᱜ ᱜᱮᱭᱟ ᱠᱚ᱾ ᱪᱤᱠᱟᱹᱛᱮ ᱱᱟᱜ ᱜᱤᱫᱽᱨᱟᱹ ᱢᱟ ᱱᱟᱜ ᱠᱩᱲᱤ ᱜᱮ ᱨᱟᱜ ᱟᱭ ᱫᱚ ᱱᱟᱜ, ᱠᱚᱲᱟ ᱢᱟ ᱵᱟᱭ ᱨᱟᱜ ᱟᱭᱟ᱾ ᱫᱤᱱᱟᱹ ᱥᱤᱸᱜᱟᱹᱲ ᱵᱮᱲᱟ ᱫᱟᱠᱟ ᱵᱟᱭ ᱧᱟᱢᱚᱜ ᱠᱷᱟᱱ ᱫᱚ ᱱᱟᱜ ᱵᱟᱵᱟ ᱢᱟ ᱵᱟᱭ ᱨᱟᱜ ᱟᱭᱟ, ᱟᱭᱳ ᱜᱮ ᱨᱟᱜ ᱟᱭᱟ᱾ ᱩᱱᱤ ᱡᱟᱦᱟᱸ ᱞᱮᱠᱟ ᱛᱮᱜᱮ ᱵᱤᱪᱟᱨᱟ ᱩᱱᱤ ᱫᱚᱭ ᱨᱳᱡᱽᱜᱟᱨᱟ᱾ ᱛᱮᱦᱮᱧ ᱩᱱᱠᱩ ᱫᱚᱠᱚ ᱵᱟᱫᱽᱫᱷᱚ ᱠᱟᱱᱟ ᱠᱚ ᱟᱵᱚᱣᱟᱜ ᱵᱤᱱᱟᱹ ᱨᱳᱡᱽᱜᱟᱨ ᱠᱷᱟᱹᱛᱤᱨ ᱛᱮᱦᱮᱧ ᱠᱚ ᱴᱤᱯᱤᱱ ᱫᱟᱠᱟ ᱥᱟᱵ ᱠᱟᱛᱮ ᱵᱟᱦᱨᱮ ᱱᱟᱞᱦᱟ ᱠᱚ ᱪᱟᱞᱟᱜ ᱠᱟᱱᱟ᱾ ᱫᱩᱥᱨᱟᱹ ᱠᱟᱛᱷᱟ, ᱯᱚᱯᱩᱞᱮᱥᱚᱱ᱾ ᱯᱚᱯᱩᱞᱮᱥᱚᱱ ᱦᱩᱭᱩᱜ ᱠᱟᱱᱟ, ᱟᱵᱚ ᱡᱩᱫᱤ ᱢᱟᱱᱮ ᱵᱟᱨᱭᱟ ᱜᱤᱫᱽᱨᱟᱹ ᱠᱷᱚᱱ ᱢᱚᱬᱮ ᱜᱚᱴᱟᱝ ᱜᱤᱫᱽᱨᱟᱹ, ᱥᱮᱫᱟᱭ ᱡᱟᱦᱟᱸ ᱚᱱᱠᱟᱱᱟᱜ ᱵᱤᱪᱟᱹᱨ ᱛᱟᱦᱮᱸ ᱠᱟᱱ ᱛᱟᱦᱮᱸᱫ, ᱢᱟᱱᱮ ᱥᱮᱫᱟᱭ ᱫᱚ ᱟᱨ ᱢᱤᱫᱴᱟᱝ ᱚᱲᱟᱜ ᱨᱮ ᱥᱮᱱ ᱠᱟᱛᱮ ᱡᱩᱫᱤ ᱜᱩᱛᱤ ᱠᱟᱹᱲᱢᱤ ᱠᱟᱛᱮ ᱦᱚᱸ ᱦᱚᱲ ᱠᱚ ᱟᱹᱥᱩᱞᱚᱜ ᱠᱟᱱ ᱛᱟᱦᱮᱸᱫ, ᱱᱤᱛᱚᱜ ᱫᱚ ᱚᱱᱠᱟ ᱦᱚᱸ ᱵᱟᱭ ᱟᱹᱥᱩᱞ ᱠᱟᱱᱟ᱾ ᱟᱹᱵᱤᱱᱟᱜ ᱵᱷᱤᱛᱤᱨ ᱨᱮ ᱡᱩᱫᱤ ᱮᱡᱩᱠᱮᱥᱚᱱ ᱥᱤᱥᱴᱮᱢ ᱵᱟᱹᱱᱩᱜᱼᱟ, ᱡᱩᱫᱤ ᱵᱩᱫᱽᱫᱷᱤ ᱵᱷᱚᱨᱥᱟ ᱵᱟᱹᱱᱩᱜᱼᱟ, ᱮᱱᱠᱷᱟᱱ ᱫᱚ ᱦᱚᱲ ᱵᱟᱠᱚ ᱟᱹᱪᱩ ᱵᱤᱱᱟ ᱠᱚ᱾ ᱛᱚ ᱛᱮᱦᱮᱧ ᱡᱩᱫᱤ ᱟᱵᱤᱱ ᱢᱚᱬᱮ ᱜᱚᱴᱟᱝ ᱜᱤᱫᱽᱨᱟᱹ ᱡᱩᱫᱤ ᱯᱟᱨᱟᱵᱽ ᱯᱩᱱᱟᱹᱭ ᱥᱮᱴᱮᱨ ᱞᱮᱱᱠᱷᱟᱱ ᱫᱚ ᱢᱤᱫ ᱦᱚᱲᱟᱜ ᱯᱮᱱᱴ ᱢᱮᱱᱟᱜ ᱠᱷᱟᱱ ᱫᱚ ᱢᱤᱫ ᱦᱚᱲᱟᱜ ᱫᱚᱛᱚ ᱵᱟᱹᱱᱩᱜᱼᱟ, ᱢᱤᱫ ᱦᱚᱲᱟᱜ ᱫᱚᱛᱚ ᱢᱮᱱᱟᱜ ᱠᱷᱟᱱ ᱫᱚ ᱢᱤᱫ ᱦᱚᱲᱟᱜ ᱜᱩᱸᱡᱤ ᱵᱟᱹᱱᱩᱜᱼᱟ, ᱢᱤᱫ ᱦᱚᱲᱟᱜ ᱜᱩᱸᱡᱤ ᱢᱮᱱᱟᱜ ᱠᱷᱟᱱ ᱫᱚ ᱵᱤᱱ ᱪᱟᱞᱟᱜ ᱠᱟᱱ ᱨᱮᱦᱚᱸ ᱡᱚᱛᱚ ᱦᱚᱲᱟᱜ ᱮᱡᱩᱠᱮᱥᱚᱱ ᱥᱤᱥᱴᱮᱢ ᱟᱠᱚ ᱴᱷᱮᱱ ᱡᱟᱦᱟᱸ ᱛᱤᱱᱟᱹᱜ ᱠᱷᱚᱨᱪᱚᱜ ᱠᱟᱛᱷᱟ ᱩᱱᱟᱹᱜ ᱵᱟᱵᱤᱱ ᱠᱷᱚᱨᱪᱚ ᱫᱟᱲᱮᱭᱟᱜᱼᱟ᱾ ᱪᱤᱠᱟᱹᱛᱮ? ᱟᱵᱚ ᱢᱟᱵᱚ ᱨᱳᱡᱽᱜᱟᱨ ᱛᱟᱵᱚᱱ ᱤᱱᱠᱟᱹᱱ ᱜᱮᱭᱟ ᱛᱟᱵᱚᱱ, ᱛᱚ ᱩᱱᱟᱹᱜ ᱜᱟᱱ ᱜᱤᱫᱽᱨᱟᱹ ᱵᱚ ᱥᱟᱢᱵᱲᱟᱣ ᱠᱚᱣᱟ ᱪᱮᱫ ᱞᱮᱠᱟ? ᱛᱚ ᱱᱚᱣᱟ ᱯᱨᱚᱛᱤ ᱦᱚᱸ ᱥᱚᱪᱮᱛᱚᱱ ᱦᱩᱭᱩᱜ ᱩᱪᱤᱛ ᱠᱟᱱᱟ᱾ ᱮᱡᱩᱠᱮᱥᱚᱱ ᱟᱨ ᱯᱚᱯᱩᱞᱮᱥᱚᱱ ᱪᱮᱛᱟᱱ᱾ ᱟᱨ ᱫᱩᱥᱨᱟᱹ ᱠᱟᱛᱷᱟ ᱦᱩᱭᱩᱜ ᱠᱟᱱᱟ, ᱛᱮᱦᱮᱧ ᱟᱹᱞᱤᱧ ᱢᱟ ᱠᱚᱨᱚᱧᱡᱤ ᱨᱮ, ᱚᱱᱠᱟ ᱢᱟ ᱟᱹᱞᱤᱧᱟᱜ ᱪᱮᱥᱴᱟ ᱛᱮ ᱚᱵᱚᱥᱥᱚ ᱵᱟᱨᱭᱟ ᱫᱚᱠᱟᱱ ᱛᱟᱹᱞᱤᱧ ᱪᱟᱹᱞᱩ ᱟᱠᱟᱱ ᱜᱮᱭᱟ᱾ ᱢᱤᱫᱴᱟᱝ ᱦᱩᱭᱩᱜ ᱠᱟᱱᱟ ᱢᱳᱵᱟᱭᱤᱞ ᱫᱚᱠᱟᱱ ᱟᱨ ᱢᱤᱫᱴᱟᱝ ᱯᱟᱱ ᱫᱚᱠᱟᱱ᱾ ᱟᱨ ᱱᱤᱭᱟᱹ ᱢᱟᱲᱟᱝ ᱨᱮ ᱵᱟᱦᱟᱫᱩᱨ ᱜᱚᱢᱠᱮ ᱛᱤᱠᱤᱱ ᱞᱤᱧ ᱞᱟᱹᱭᱟᱫ ᱠᱤᱱ ᱛᱟᱦᱮᱸᱫ ᱜᱮ, ᱟᱨ ᱢᱤᱫᱴᱟᱝ ᱵᱮᱜᱽ ᱫᱚᱠᱟᱱ ᱨᱮᱭᱟᱜ ᱢᱤᱫᱴᱟᱝ ᱡᱳᱡᱚᱱᱟ ᱢᱮᱱᱟᱜᱼᱟ ᱛᱟᱹᱞᱤᱧ᱾ ᱟᱨ ᱚᱱᱠᱟ ᱦᱚᱸ ᱟᱨ ᱡᱟᱭᱜᱟ ᱞᱤᱧ ᱠᱷᱚᱡᱚᱜ ᱠᱟᱱᱟᱞᱤᱧ, ᱢᱟᱱᱮ ᱞᱩᱜᱽᱲᱤ ᱵᱮᱯᱟᱨ ᱨᱮᱭᱟᱜ᱾ ᱛᱚ ᱤᱱᱟᱹ ᱦᱤᱞᱳᱜ ᱡᱟᱦᱟᱸ ᱞᱮᱠᱟ ᱜᱟᱞᱢᱟᱨᱟᱣ ᱮᱱᱟ, ᱞᱩᱜᱽᱲᱤ ᱵᱮᱯᱟᱨ ᱠᱚᱫᱚ ᱛᱮᱦᱮᱧ ᱡᱩᱫᱤ ᱢᱚᱴᱟ ᱮᱢᱟᱣᱩᱱᱴ ᱵᱟᱵᱚ ᱠᱷᱚᱨᱪᱟ ᱫᱟᱲᱮᱭᱟᱜ ᱠᱟᱱᱟ, ᱵᱟᱠᱷᱟᱱ ᱤᱱᱵᱷᱮᱥᱴᱢᱮᱱᱴ ᱵᱟᱵᱚ ᱫᱟᱲᱮᱭᱟᱜ ᱠᱟᱱᱟ, ᱮᱱᱠᱷᱟᱱ ᱫᱚ ᱟᱵᱚ ᱫᱚ ᱵᱟᱡᱟᱨ ᱦᱟᱡᱟᱨ ᱨᱮ ᱚᱲᱟᱜ ᱵᱟᱝ ᱤᱫᱤ ᱠᱟᱛᱮ ᱟᱵᱚ ᱟᱹᱛᱩ ᱟᱹᱛᱩ ᱡᱩᱫᱤ ᱦᱩᱱᱟᱹᱝ ᱥᱟᱭᱠᱮᱞ ᱟᱨ ᱢᱚᱴᱚᱨ ᱥᱟᱭᱠᱮᱞ ᱛᱮᱵᱚ ᱥᱮᱴᱮᱨ ᱟᱠᱚᱣᱟ, ᱮᱱᱠᱷᱟᱱ ᱫᱚ ᱟᱹᱰᱤ ᱱᱟᱯᱟᱭᱚᱜᱼᱟ᱾ ᱱᱚᱜᱼᱚ ᱱᱚᱣᱟ ᱟᱹᱰᱤ ᱪᱮᱦᱨᱟ ᱠᱟᱛᱷᱟ ᱠᱟᱱᱟ᱾ ᱟᱨ ᱡᱚᱛᱚ ᱜᱮᱵᱚ ᱥᱚᱪᱮᱛᱚᱱ ᱠᱚᱣᱟ ᱵᱚ ᱡᱮ ᱛᱮᱦᱮᱧ ᱟᱵᱚ ᱡᱟᱦᱟᱸ ᱦᱤᱞᱳᱜ ᱠᱷᱚᱱ ᱜᱮ ᱢᱟᱱᱮ ᱠᱤᱨᱤᱧ ᱟᱹᱠᱷᱨᱤᱧ ᱪᱟᱹᱞᱩ ᱟᱠᱟᱱᱟ, ᱤᱱᱟᱹ ᱦᱤᱞᱳᱜ ᱠᱷᱚᱱ ᱟᱵᱚ ᱫᱚ ᱫᱤᱠᱩ ᱜᱮᱵᱚ ᱟᱹᱥᱩᱞ ᱟᱠᱟᱫ ᱠᱚᱣᱟ᱾ ᱟᱵᱚᱣᱟᱜ ᱴᱟᱠᱟ ᱯᱩᱭᱥᱟᱹ ᱫᱤᱠᱩ ᱴᱷᱮᱱ ᱜᱮ ᱪᱟᱞᱟᱣ ᱟᱠᱟᱱᱟ᱾ ᱛᱚ ᱛᱤᱥ ᱟᱫᱚ ᱟᱵᱚᱣᱟᱜ ᱯᱩᱭᱥᱟᱹ ᱟᱵᱚ ᱴᱷᱮᱱ ᱵᱚ ᱫᱚᱦᱚᱭᱟ? ᱱᱚᱜᱼᱚ ᱱᱚᱣᱟ ᱪᱤᱱᱛᱟᱹ ᱫᱷᱟᱨᱟ ᱡᱚᱛᱚ ᱦᱚᱲᱟᱜ ᱢᱚᱱ ᱵᱷᱤᱛᱤᱨ ᱨᱮ ᱪᱟᱞᱟᱜ ᱩᱪᱤᱛ ᱠᱟᱱᱟ᱾ ᱡᱟᱦᱟᱸᱭ ᱠᱚ ᱛᱮᱦᱮᱧ ᱡᱩᱢ ᱨᱮ ᱢᱮᱱᱟᱜ ᱵᱚᱱᱟ, ᱟᱵᱚ ᱡᱩᱫᱤ 36 ᱡᱚᱱ ᱡᱩᱢ ᱨᱮ ᱢᱮᱱᱟᱜ ᱵᱚᱱᱟ, ᱮᱱᱠᱷᱟᱱ ᱫᱚ ᱟᱵᱚ 36 ᱡᱚᱱ ᱡᱩᱫᱤ ᱵᱟᱵᱟᱨ ᱦᱚᱲ ᱠᱟᱛᱮ ᱨᱮᱦᱚᱸ ᱡᱩᱫᱤ ᱟᱵᱚ ᱵᱚ ᱤᱭᱟᱹ ᱠᱚᱣᱟ, ᱢᱟᱱᱮ ᱵᱚ ᱥᱚᱪᱮᱛᱚᱱ ᱠᱚᱣᱟ ᱵᱚ, ᱮᱱᱦᱚᱸ ᱟᱹᱰᱤ ᱦᱚᱲ ᱠᱚ ᱥᱚᱪᱮᱛᱚᱱ ᱫᱟᱲᱮᱭᱟᱜᱼᱟ᱾ ᱛᱮᱦᱮᱧ ᱟᱵᱚ ᱵᱚ ᱪᱟᱹᱠᱨᱤ ᱠᱟᱱᱟ ᱢᱮᱱᱛᱮ ᱦᱚᱭᱛᱳ ᱡᱩᱢ ᱢᱤᱴᱤᱝ ᱨᱮ ᱢᱮᱱᱟᱜ ᱵᱚᱱᱟ, ᱵᱟᱹᱠᱤ ᱢᱟᱱᱮ ᱟᱹᱛᱩ ᱫᱤᱥᱚᱢ ᱦᱚᱲ ᱢᱟ ᱡᱩᱢ ᱛᱮ ᱵᱟᱠᱚ ᱦᱮᱡ ᱫᱟᱲᱮᱭᱟᱜ ᱠᱟᱱᱟ, ᱥᱮᱬᱟ ᱢᱳᱵᱟᱭᱤᱞ ᱢᱟ ᱵᱟᱹᱱᱩᱜᱼᱟ, ᱡᱚᱫᱤᱭᱳ ᱢᱮᱱᱟᱜ ᱨᱮᱦᱚᱸ ᱚᱸᱰᱮ ᱱᱮᱴᱣᱟᱨᱠ ᱨᱮᱭᱟᱜ ᱥᱚᱢᱚᱥᱥᱟ ᱛᱟᱦᱮᱱᱟ, ᱵᱟᱠᱷᱟᱱ ᱱᱚᱝᱠᱟᱱᱟᱜ ᱥᱚᱱᱫᱮᱥ ᱠᱚ ᱵᱟᱭ ᱥᱮᱴᱮᱨ ᱫᱟᱲᱮᱭᱟᱜ ᱠᱟᱱᱟ᱾ ᱛᱚ ᱟᱹᱛᱩ ᱫᱤᱥᱚᱢ ᱥᱮ ᱱᱚᱜᱼᱚ ᱱᱚᱝᱠᱟᱱᱟᱜ ᱡᱟᱦᱟᱸ ᱛᱤᱱᱟᱹᱜ ᱡᱤᱱᱤᱥ ᱜᱮᱵᱚ ᱜᱟᱞᱚᱪᱮᱜᱼᱟ ᱵᱚᱱ, ᱚᱱᱟ ᱡᱤᱱᱤᱥ ᱠᱚ ᱪᱮᱫ ᱞᱮᱠᱟᱨᱮ ᱟᱹᱛᱩ ᱫᱤᱥᱚᱢ ᱛᱮᱵᱚ ᱥᱮᱴᱮᱨᱟ ᱵᱚ, ᱱᱚᱣᱟ ᱵᱚ ᱪᱮᱥᱴᱟ ᱧᱚᱜᱟ ᱡᱚᱛᱚ ᱦᱚᱲ ᱛᱮᱜᱮ᱾ ᱠᱷᱟᱹᱞᱤ ᱵᱚ ᱢᱮᱱᱟ ᱵᱚ, ᱵᱟᱠᱷᱟᱱ ᱵᱚ ᱡᱩᱢᱟ ᱵᱚ, ᱱᱚᱣᱟ ᱥᱩᱢᱩᱝ ᱛᱮᱫᱚ ᱥᱚᱢᱚᱥᱥᱟ ᱨᱮᱭᱟᱜ ᱥᱚᱢᱟᱫᱷᱟᱱ ᱫᱚ ᱵᱟᱭ ᱦᱩᱭ ᱫᱟᱲᱮᱭᱟᱜᱼᱟ᱾ ᱱᱚᱣᱟ ᱨᱮᱭᱟᱜ ᱪᱷᱟᱨᱟᱣ ᱟᱨ ᱯᱟᱥᱱᱟᱣ ᱪᱮᱫ ᱞᱮᱠᱟ ᱨᱮᱵᱚ ᱠᱚᱨᱟᱣᱟ, ᱱᱚᱣᱟ ᱦᱩᱭᱱᱟ ᱢᱟᱨᱟᱝ ᱠᱟᱛᱷᱟ᱾ ᱥᱟᱫᱷᱤᱱᱚᱛᱟ ᱨᱮᱭᱟᱜ 70 ᱵᱚᱨᱥᱚ ᱯᱟᱨᱚᱢ ᱨᱮᱦᱚᱸ ᱜᱮᱛᱚ ᱥᱮᱫᱟᱭ ᱞᱮᱠᱟ ᱜᱮ ᱢᱮᱱᱟᱜ ᱵᱚᱱ ᱜᱮᱭᱟ, ᱯᱚᱨᱤᱵᱚᱨᱛᱚᱱ ᱟᱹᱣᱨᱤ ᱦᱤᱡᱩᱜᱼᱟ᱾ ᱫᱤᱠᱩ ᱜᱮ ᱡᱟᱦᱟᱸᱭ ᱠᱚ ᱴᱷᱮᱱ ᱟᱵᱚ ᱠᱤᱨᱤᱧ ᱟᱹᱠᱷᱨᱤᱧ ᱠᱟᱛᱮᱫ ᱵᱚ ᱡᱚᱢ ᱟᱹᱥᱩᱞᱚᱜ ᱠᱟᱱᱟ ᱵᱚ, ᱩᱱᱠᱩ ᱫᱚᱵᱚ ᱥᱮᱬᱟ ᱦᱚᱲᱮᱫ ᱠᱚᱣᱟ ᱟᱨ ᱩᱱᱠᱩ ᱜᱮ ᱟᱵᱚ ᱪᱮᱛᱟᱱ ᱨᱮᱠᱚ ᱨᱟᱡᱽ ᱮᱫᱟ ᱠᱚ᱾ ᱟᱨ ᱟᱵᱚ ᱫᱚ ᱫᱤᱱ ᱦᱤᱞᱳᱜ ᱜᱮ ᱮᱢᱚᱜ ᱜᱮᱵᱚ ᱜᱟᱱ ᱟᱠᱟᱱᱟ, ᱤᱫᱤ ᱫᱚᱵᱚ ᱟᱹᱣᱨᱤ ᱵᱚ ᱜᱟᱱᱚᱜᱼᱟ᱾ ᱛᱚ ᱪᱮᱫ ᱞᱮᱠᱟᱨᱮ ᱛᱮᱦᱮᱧ ᱟᱵᱚ ᱦᱚᱸ ᱟᱵᱚ ᱫᱤᱠᱩᱣᱟᱜ ᱵᱟᱵᱚ ᱤᱫᱤᱭᱟ, ᱠᱚᱢ ᱥᱮ ᱠᱚᱢ ᱟᱵᱚᱨᱮᱱ ᱦᱚᱲᱟᱜ ᱛᱚ ᱫᱚᱦᱚ ᱠᱟᱛᱮᱫ ᱟᱵᱚᱣᱟᱜ ᱢᱤᱫᱴᱟᱝ ᱥᱚᱢᱟᱡᱽ ᱨᱮᱭᱟᱜ ᱵᱚ ᱩᱱᱱᱚᱛᱤ ᱞᱟᱹᱜᱤᱫ ᱵᱚ ᱪᱮᱥᱴᱟᱭᱟ, ᱱᱤᱱᱟᱹᱜ ᱫᱚᱵᱚ ᱠᱚᱨᱟᱣ ᱫᱟᱲᱮᱭᱟᱜ ᱜᱮᱭᱟ᱾ ᱛᱚ ᱜᱚᱢᱠᱮ, ᱱᱤᱱᱟᱹᱜ ᱜᱮᱞᱤᱧ ᱢᱮᱱᱟ, ᱡᱚᱛᱚ ᱠᱚᱜᱮ ᱡᱚᱦᱟᱨ᱾ ᱟᱨ ᱵᱟᱹᱠᱤ ᱟᱨ ᱜᱮ ᱡᱟᱦᱟᱸᱭ ᱠᱚ ᱛᱟᱵᱚᱱ ᱢᱮᱱᱟᱜᱼᱟ ᱢᱚᱱ ᱵᱷᱤᱛᱨᱤ ᱨᱮ, ᱟᱫᱚ ᱡᱚᱛᱚ ᱦᱚᱲ ᱜᱮ ᱱᱚᱜᱼᱚ ᱱᱚᱝᱠᱟ ᱵᱚ ᱜᱟᱞᱢᱟᱨᱟᱣ ᱢᱤᱫ ᱞᱮᱠᱷᱟᱱ ᱫᱚ ᱯᱟᱞᱮᱱ ᱰᱟᱣᱩᱴ ᱠᱞᱤᱭᱟᱨ ᱤᱫᱤᱜᱼᱟ ᱟᱨ ᱥᱚᱢᱟᱡᱽ ᱨᱮᱭᱟᱜ ᱢᱤᱫᱴᱟᱝ ᱯᱚᱨᱤᱵᱚᱨᱛᱚᱱ ᱦᱚᱸᱵᱚ ᱟᱹᱜᱩ ᱫᱟᱲᱮᱭᱟᱜᱼᱟ᱾ ᱡᱚᱦᱟᱨ ᱜᱮ᱾ ᱟᱪᱪᱷᱟ, ᱢᱟ ᱛᱟᱵᱚ ᱟᱨ ᱚᱠᱚᱭ ᱠᱚ ᱠᱤᱪᱷᱩ ᱨᱚᱲ ᱨᱮᱱᱟᱜ ᱢᱮᱱᱟᱜᱼᱟ, ᱨᱚᱲ ᱫᱟᱲᱮᱭᱟᱜᱼᱟ ᱵᱚᱱ᱾ ᱱᱤᱛᱚᱜ ᱟᱠᱷᱲᱟ ᱱᱟᱦᱟᱜ ᱵᱚᱱ ᱱᱤᱥᱚᱱ ᱜᱮᱭᱟ᱾ ᱛᱚ ᱡᱟᱦᱟᱸᱭ ᱜᱮ ᱛᱟᱵᱚ ᱛᱤ ᱛᱩᱞ ᱢᱟ᱾ ᱟᱨ ᱱᱤᱛᱚᱜ ᱥᱩᱠᱩᱢᱟᱨ ᱛᱤᱠᱤᱱ ᱦᱚᱸ ᱯᱟᱞᱮ ᱞᱟᱭᱤᱱ ᱨᱮ ᱵᱟᱹᱱᱩᱜ ᱠᱤᱱᱟ᱾ ᱟᱪᱪᱷᱟ, ᱱᱤᱛᱚᱜ ᱱᱟᱦᱟᱜ ᱥᱚᱢᱟᱭ ᱢᱩᱨᱢᱩ, ᱢᱟᱥᱮ ᱥᱚᱢᱟᱭ ᱢᱩᱨᱢᱩ ᱜᱚᱢᱠᱮ, ᱟᱹᱵᱤᱱᱟᱜ ᱢᱤᱭᱩᱴ ᱚᱪᱚᱜ ᱵᱤᱱ ᱟᱨ ᱟᱹᱵᱤᱱᱟᱜ ᱠᱟᱛᱷᱟ ᱫᱚᱦᱚᱭ ᱵᱤᱱ ᱛᱮᱦᱮᱧᱟᱜ ᱴᱚᱯᱤᱠ ᱪᱮᱛᱟᱱ ᱨᱮ, ᱡᱮ ᱟᱵᱚ ᱞᱳᱠᱟᱞ ᱮᱨᱤᱭᱟ ᱨᱮ ᱪᱮᱫ ᱞᱮᱠᱟᱱᱟᱜ ᱵᱤᱡᱽᱱᱮᱥ ᱵᱚᱱ ᱠᱚᱨᱟᱣ ᱫᱟᱲᱮᱭᱟᱜᱼᱟ ᱟᱨ ᱪᱮᱫ ᱞᱮᱠᱟ ᱛᱮᱵᱚᱱ ᱠᱚᱨᱟᱣ ᱫᱟᱲᱮᱭᱟᱜᱼᱟ, ᱪᱮ ᱟᱹᱵᱤᱱᱟᱜ ᱛᱟᱹᱵᱤᱱ ᱮᱠᱥᱯᱤᱨᱤᱭᱮᱱᱥ, ᱪᱮ ᱟᱹᱵᱤᱱᱟᱜ ᱢᱤᱫᱴᱤᱡ ᱠᱩᱠᱞᱤ ᱨᱮᱱᱟᱜ ᱥᱟᱱᱟ, ᱪᱮ ᱠᱚᱨᱟᱣ ᱨᱮᱱᱟᱜ ᱤᱪᱪᱷᱟ, ᱱᱚᱝᱠᱟᱱᱟᱜ ᱠᱟᱛᱷᱟ ᱵᱤᱱ ᱫᱚᱦᱚᱭᱟ᱾ ᱥᱚᱢᱟᱭ ᱢᱩᱨᱢᱩ, ᱥᱤᱱᱤᱭᱟᱨ ALP ᱠᱟᱱᱟᱵᱤᱱ ᱯᱟᱞᱮ, ᱨᱮᱞᱣᱮ ᱨᱮᱵᱤᱱ ᱠᱟᱹᱢᱤᱭᱮᱱᱟ, ᱥᱚᱢᱟᱭ ᱢᱩᱨᱢᱩ᱾ ᱢᱟ ᱟᱹᱵᱤᱱ ᱛᱟᱵᱚ ᱠᱟᱛᱷᱟ ᱫᱚᱦᱚᱭ ᱵᱤᱱ, ᱛᱤ ᱛᱩᱞ ᱟᱠᱟᱫ ᱵᱤᱱ, ᱢᱤᱭᱩᱴ ᱦᱚᱪᱚ ᱵᱤᱱ, ᱢᱤᱭᱩᱴ ᱦᱚᱪᱚ ᱵᱤᱱ᱾ ᱟᱹᱞᱤᱧ ᱥᱚᱢᱟᱭ ᱢᱩᱨᱢᱩ, ᱛᱟᱲᱪᱮᱨ ᱠᱷᱚᱱ᱾ ᱟᱪᱪᱷᱟ, ᱴᱷᱤᱠ ᱜᱮᱭᱟ, ᱢᱟ ᱠᱟᱛᱷᱟ ᱫᱚᱦᱚᱭ ᱵᱤᱱ, ᱠᱟᱛᱷᱟ ᱫᱚᱦᱚᱭ ᱵᱤᱱ᱾ ᱟᱪᱪᱷᱟ, ᱢᱤᱫᱴᱤᱡ ᱤᱭᱟᱹ ᱛᱟᱦᱮᱸ ᱠᱟᱱᱟ᱾ ᱟᱪᱪᱷᱟ, ᱟᱵᱚ ᱡᱟᱦᱟᱸ ᱯᱨᱚᱰᱟᱠᱴ ᱵᱚᱱ ᱵᱮᱱᱟᱣᱮᱫᱼᱟ, ᱥᱩᱠᱩᱢᱟᱨ ᱥᱚᱨᱮᱱ ᱛᱟᱹᱠᱤᱱ ᱠᱤᱱ ᱢᱮᱱ ᱠᱮᱜᱼᱟ ᱡᱮ ᱜᱚᱵᱷᱢᱮᱱᱴ ᱚᱱᱟᱭ ᱠᱤᱨᱤᱧᱟ᱾ ᱟᱪᱪᱷᱟ, ᱜᱚᱵᱷᱢᱮᱱᱴ, ᱟᱹᱞᱤᱧ ᱯᱨᱚᱰᱭᱩᱥᱚᱨ ᱠᱟᱱᱟᱞᱤᱧ, ᱜᱚᱵᱷᱢᱮᱱᱴ ᱪᱮᱫ ᱞᱮᱠᱟ ᱟᱹᱞᱤᱧᱟᱜ ᱨᱮᱴ ᱮ ᱛᱟᱭᱟ? ᱢᱟᱱᱮ ᱟᱹᱞᱤᱧ ᱡᱟᱦᱟᱸ ᱛᱤᱱᱟᱹᱜ ᱞᱤᱧ, ᱟᱹᱞᱤᱧ ᱞᱤᱧ ᱯᱨᱚᱰᱭᱩᱥ, ᱢᱟᱱᱮ ᱵᱮᱸᱜᱟᱲ ᱛᱟᱱᱟᱜ ᱞᱤᱧ ᱪᱟᱥᱮᱜᱼᱟ᱾ ᱟᱪᱪᱷᱟ, ᱚᱱᱠᱟᱱᱟᱜ ᱡᱟᱦᱟᱱᱟᱜ ᱜᱮ ᱱᱟᱦᱟᱜ ᱞᱤᱧ ᱯᱨᱚᱰᱟᱠᱥᱚᱱ ᱞᱤᱧ ᱤᱭᱟᱹᱭᱟ᱾ ᱟᱫᱚ ᱮᱱᱠᱷᱟᱱ ᱜᱚᱵᱷᱢᱮᱱᱴ ᱮ ᱦᱟᱛᱟᱣ, ᱮᱱᱠᱷᱟᱱ ᱜᱚᱵᱷᱢᱮᱱᱴ ᱟᱜ ᱨᱮᱴ ᱛᱮᱜᱮ ᱚᱱᱟ ᱢᱟ ᱟᱹᱠᱷᱨᱤᱧ ᱦᱩᱭᱩᱜᱼᱟ᱾ ᱚᱸᱰᱮ ᱛᱤᱱᱟᱹᱜ ᱞᱤᱧ ᱤᱱᱵᱷᱮᱥᱴ ᱟᱠᱟᱫ, ᱚᱱᱟ ᱫᱚ ᱟᱹᱞᱤᱧ ᱞᱤᱧ ᱵᱟᱲᱟᱭᱟ᱾ ᱟᱪᱪᱷᱟ, ᱮᱱᱠᱷᱟᱱ ᱵᱟᱝ, ᱫᱚ ᱴᱷᱤᱠ ᱜᱮᱭᱟ᱾ ᱟᱹᱞᱤᱧ, ᱨᱮᱴ ᱨᱮᱭᱟᱜ ᱨᱮᱴ ᱫᱚ ᱟᱹᱞᱤᱧ ᱞᱤᱧ ᱵᱟᱹᱭᱥᱟᱹᱣᱟ ᱪᱮ, ᱟᱡ ᱫᱚ ᱜᱚᱵᱷᱢᱮᱱᱴ ᱫᱚ ᱨᱮᱴ ᱫᱚ ᱵᱟᱭ ᱵᱟᱹᱭᱥᱟᱹᱣ ᱠᱟᱛᱷᱟ᱾ ᱱᱚᱣᱟ ᱢᱤᱫᱴᱤᱡ ᱤᱭᱟᱹ ᱦᱮᱱᱟᱜ᱾ ᱟᱨ ᱚᱱᱟ ᱡᱟᱦᱟᱸ ᱟᱹᱛᱩ ᱫᱤᱥᱚᱢ ᱨᱮ ᱪᱟᱥ ᱠᱟᱛᱮᱫ ᱟᱹᱰᱤ ᱵᱮᱥ ᱜᱮ ᱤᱱᱠᱚᱢ ᱦᱩᱭᱩᱜ ᱠᱟᱱᱟ, ᱯᱨᱚᱯᱷᱤᱴ ᱦᱩᱭᱩᱜ ᱠᱟᱱᱟ, ᱟᱲᱟᱜ ᱥᱟᱠᱟᱢ ᱦᱩᱭᱮᱱ, ᱵᱟᱠᱷᱟᱱ ᱥᱮᱛᱟᱜ ᱚᱱᱮ ᱱᱮᱛᱟᱨ ᱢᱟ ᱵᱟᱵᱚ ᱠᱟᱹᱢᱤ ᱠᱟᱱᱟ ᱪᱮ, ᱚᱱᱟ ᱚᱞ ᱛᱮᱵᱚᱱ ᱚᱞᱮᱫ ᱠᱷᱟᱱ ᱢᱟ ᱵᱟᱵᱚ ᱠᱟᱹᱢᱤ ᱠᱟᱱᱟ, ᱵᱟᱠᱷᱟᱱ ᱫᱚ ᱟᱲᱟᱜ ᱛᱮᱦᱚᱸ ᱥᱮᱛᱟᱜ ᱨᱮ ᱡᱩᱫᱤ ᱟᱵᱚ ᱯᱟᱲ ᱛᱟᱱᱟᱜ ᱵᱚᱱ ᱵᱮᱱᱟᱣ ᱠᱟᱜ ᱠᱷᱟᱱ ᱫᱚ, ᱫᱤᱱ ᱜᱮ ᱡᱩᱫᱤ ᱥᱮᱛᱟᱜ ᱟᱹᱵᱤᱱ 100ᱴᱤ ᱵᱤᱸᱰᱟᱹ ᱜᱟᱱ ᱵᱤᱱ ᱟᱹᱠᱷᱨᱤᱧᱟ, ᱮᱱᱠᱷᱟᱱ ᱚᱱᱟ ᱫᱚ ᱟᱹᱰᱤ ᱯᱨᱚᱯᱷᱤᱴ ᱦᱤᱡᱩᱜᱼᱟ᱾ ᱥᱟᱶᱛᱮ ᱥᱮᱛᱟᱜ ᱨᱮ ᱡᱚᱛᱚ ᱦᱚᱲ ᱟᱲᱟᱜ ᱜᱮᱠᱚ ᱠᱤᱨᱤᱧᱟ ᱟᱹᱛᱩ ᱫᱤᱥᱚᱢ ᱨᱮ᱾ ᱚᱱᱟ ᱟᱹᱰᱤ ᱯᱷᱟᱭᱤᱱ ᱵᱤᱡᱽᱱᱮᱥ᱾ ᱡᱟᱦᱳ, ᱟᱹᱞᱤᱧ ᱫᱚ ᱵᱟᱹᱞᱤᱧ ᱠᱚᱨᱟᱣ ᱠᱟᱜᱼᱟ, ᱚᱵᱚᱥᱥᱚ ᱩᱱᱤ ᱤᱨᱤᱞ ᱠᱚᱲᱟ ᱢᱤᱫᱴᱤᱡ ᱮ ᱠᱚᱨᱟᱣ ᱟᱠᱟᱫᱼᱟ, ᱟᱹᱰᱤ ᱯᱷᱟᱭᱤᱱ᱾ ᱟᱨ ᱥᱮᱛᱟᱜ ᱵᱮᱲᱟᱭ ᱟᱹᱠᱷᱨᱤᱧᱟ, ᱚᱱᱟ ᱯᱚᱨᱮ ᱠᱟᱹᱢᱤ ᱦᱚᱸ ᱪᱟᱞᱟᱜᱼᱟ, ᱚᱞ ᱦᱚᱸᱭ ᱚᱞᱚᱜᱼᱟ᱾ ᱟᱫᱚ ᱱᱚᱜᱼᱚ ᱱᱚᱝᱠᱟ ᱡᱩᱫᱤ ᱟᱵᱚ ᱵᱚᱱ ᱤᱭᱟᱹ ᱫᱟᱲᱮᱭᱟᱠᱚᱣᱟ, ᱟᱹᱰᱤ ᱱᱟᱯᱟᱭᱚᱜᱼᱟ᱾ ᱟᱨᱚ ᱥᱟᱶᱛᱮ ᱟᱵᱚ ᱡᱟᱦᱟᱸ ᱵᱟᱡᱟᱨ ᱨᱮᱵᱚᱱ ᱪᱟᱞᱟᱣ ᱟᱠᱟᱱᱟ, ᱢᱮᱠᱥᱤᱢᱟᱢ ᱩᱫᱽᱫᱮᱥᱥᱚ ᱵᱤᱦᱤᱱ ᱠᱟᱛᱮ ᱵᱚᱱ ᱪᱟᱞᱟᱣ ᱟᱠᱟᱱᱟ᱾ ᱪᱮᱫ ᱞᱟᱹᱜᱤᱫ ᱤᱧ ᱪᱟᱞᱟᱣ ᱟᱠᱟᱱᱟ, ᱚᱠᱚᱭ ᱦᱚᱸ ᱵᱟᱵᱚ ᱵᱟᱲᱟᱭᱟ᱾ ᱵᱟᱥ, ᱦᱚᱲ ᱠᱚ ᱪᱟᱞᱟᱜ ᱠᱟᱱᱟ, ᱤᱧ ᱦᱚᱸᱧ ᱪᱟᱞᱟᱜᱼᱟ᱾ ᱴᱟᱨᱜᱮᱴ ᱡᱟᱦᱟᱸ ᱵᱚᱱ ᱪᱟᱞᱟᱜᱼᱟ, ᱵᱟᱠᱷᱟᱱ ᱡᱟᱦᱟᱸ ᱵᱚᱱ ᱠᱟᱹᱢᱤ ᱵᱚᱱ ᱮᱦᱚᱵᱟ, ᱢᱤᱫ ᱴᱟᱨᱜᱮᱴ ᱫᱚᱦᱚ ᱠᱟᱛᱮ, ᱢᱟᱱᱮ, why I am here and what I am doing, मैं यहाँ किस लिए हूँ और कर क्या रहा हूँ, ᱱᱚᱜᱼᱚ ᱦᱚᱲ ᱱᱤᱡᱮ ᱛᱮᱵᱚᱱ ᱠᱩᱠᱞᱤ ᱠᱷᱟᱱ ᱫᱚ ᱟᱹᱰᱤ ᱱᱟᱯᱟᱭᱚᱜᱼᱟ ᱟᱨ ᱵᱮᱥ ᱵᱚᱱ ᱠᱟᱹᱢᱤ ᱫᱟᱲᱮᱭᱟᱜᱼᱟ᱾ ᱟᱨ ᱱᱚᱣᱟ ᱫᱚ ᱪᱤᱠᱟᱹᱛᱮ ᱡᱟᱦᱟᱸᱭ ᱠᱚ ᱪᱟᱞᱟᱣ ᱠᱟᱱᱟ ᱩᱱᱠᱩ ᱵᱟᱠᱚ ᱵᱟᱲᱟᱭᱟ, ᱟᱫᱚ ᱟᱵᱚ ᱠᱚᱜᱮ ᱦᱩᱱᱟᱹᱝ ᱵᱚᱱ ᱪᱷᱩᱴᱟᱹᱣ ᱧᱚᱜᱚᱜᱼᱟ, ᱩᱱᱠᱩ ᱵᱚᱱ ᱮᱡᱩᱠᱮᱴᱮᱰ ᱠᱚᱣᱟ, ᱮᱡᱩᱠᱮᱴ ᱠᱚᱣᱟ ᱵᱚᱱ ᱡᱮ ᱵᱟᱝᱟ ᱟᱵᱚᱣᱟᱜ ᱩᱫᱽᱫᱮᱥᱥᱚ ᱫᱚ ᱪᱮᱫ ᱠᱟᱱᱟ, ᱪᱮᱫ ᱞᱟᱹᱜᱤᱫ ᱵᱚᱱ ᱦᱮᱡ ᱟᱠᱟᱱᱟ, ᱚᱲᱟᱜ ᱫᱩᱣᱟᱹᱨ ᱡᱷᱟᱹᱱᱩᱢ ᱡᱷᱟᱹᱱᱴᱤ ᱨᱟᱢᱯᱷᱟ ᱠᱟᱛᱮ ᱵᱟᱡᱟᱨ ᱵᱚᱱ ᱦᱮᱡ ᱮᱱᱟ, ᱪᱮᱫ ᱞᱟᱹᱜᱤᱫ ᱵᱚᱱ ᱦᱮᱡ ᱮᱱᱟ, ᱪᱮᱫ ᱩᱫᱽᱫᱮᱥᱥᱚ, ᱢᱤᱫᱴᱤᱡ ᱴᱟᱨᱜᱮᱴ᱾ ᱟᱹᱞᱤᱧ ᱦᱚᱸ ᱚᱱᱠᱟ ᱜᱮᱞᱤᱧ ᱦᱮᱡ ᱞᱮᱱ ᱛᱟᱦᱮᱸᱫ, ᱟᱫᱚ ᱠᱤᱪᱷᱩ ᱴᱟᱨᱜᱮᱴ ᱜᱳᱞ ᱤᱫᱤ ᱠᱟᱛᱮ ᱞᱤᱧ ᱦᱮᱡ ᱞᱮᱱ ᱛᱟᱦᱮᱸᱫ᱾ ᱟᱫᱚ ᱡᱟᱦᱳᱠ ᱟᱹᱞᱤᱧ ᱱᱚᱣᱟ ᱜᱳᱞ ᱞᱤᱧ ᱦᱟᱹᱥᱤᱞ ᱠᱟᱜ, ᱟᱫᱚ ᱪᱟᱦᱟᱣᱮᱫᱼᱟ ᱵᱚᱱ ᱟᱵᱚ ᱦᱚᱸ ᱡᱟᱦᱟᱸ ᱜᱮ ᱢᱮᱱᱟᱜ ᱵᱚᱱᱟ ᱱᱚᱣᱟ ᱜᱩᱜᱩᱞ ᱢᱤᱴ ᱨᱮ, ᱡᱚᱛᱚ ᱠᱚ ᱟᱹᱰᱤ ᱟᱹᱰᱤ ᱥᱟᱨᱦᱟᱣ, ᱟᱹᱰᱤ ᱢᱟᱱᱮ ᱡᱟᱦᱟᱸ ᱠᱤᱨᱤᱧ ᱛᱮ ᱵᱟᱭ ᱧᱟᱢᱚᱜᱼᱟ ᱚᱱᱠᱟᱱ ᱡᱤᱱᱤᱥ ᱱᱚᱰᱮ ᱵᱚᱱ ᱠᱷᱟᱢ ᱟᱠᱟᱜᱼᱟ ᱱᱟᱜ, ᱥᱚᱢᱚᱭ ᱡᱟᱦᱟᱸ ᱠᱚ ᱢᱮᱛᱟᱜᱼᱟ᱾ ᱟᱫᱚ ᱟᱹᱰᱤ ᱟᱹᱰᱤ ᱥᱟᱨᱦᱟᱣ ᱡᱟᱦᱳᱠ, ᱟᱫᱚ ᱱᱚᱝᱠᱟᱱᱟᱜ ᱨᱮᱴ ᱠᱚᱜᱮ ᱦᱩᱱᱟᱹᱝ ᱟᱵᱚ ᱪᱮᱫ ᱞᱮᱠᱟᱢ ᱤᱭᱟᱹ, ᱟᱨ ᱱᱚᱝᱠᱟ ᱟᱲᱟᱜ ᱥᱟᱠᱟᱢ ᱪᱟᱥ ᱟᱹᱰᱤ ᱯᱷᱮᱱ ᱡᱟᱦᱟᱸᱭ ᱠᱚ ᱚᱞᱚᱜ ᱠᱟᱱᱟ, ᱟᱵᱚ ᱵᱟᱝᱟ ᱤᱧ ᱫᱚ ᱥᱚᱢᱚᱭ ᱵᱟᱹᱱᱩᱜᱼᱟ ᱤᱭᱟᱹ ᱞᱟᱹᱜᱤᱫ, ᱟᱫᱚ ᱟᱵᱚ ᱪᱮᱫ ᱞᱮᱠᱟ ᱰᱤᱯᱮᱱᱰᱮᱱᱴ ᱩᱛᱟᱹᱨ ᱟᱠᱟᱱᱟ ᱵᱚᱱ, ᱟᱨ ᱡᱚᱛᱚ ᱤᱱᱰᱤᱯᱮᱱᱰᱮᱱᱴ ᱦᱚᱸ ᱵᱟᱭ ᱥᱟᱱᱟᱭᱮᱫ ᱵᱚᱱᱟ᱾ ᱡᱮ ᱟᱵᱚ ᱵᱚᱱ ᱵᱟᱱᱟᱝ ᱤᱧ ᱵᱟᱵᱟᱭ ᱠᱟᱹᱢᱤ ᱠᱟᱱᱟ, ᱵᱟᱠᱷᱟᱱ ᱤᱧ ᱵᱟᱵᱟᱭ ᱪᱟᱥᱮᱫ, ᱚᱱᱟ ᱛᱮᱜᱮ ᱧᱩᱭᱟ, ᱟᱨ ᱵᱟᱠᱷᱟᱱ ᱚᱞᱚᱜ ᱠᱟᱱᱟ, ᱥᱤᱭᱳᱜ ᱦᱚᱸ ᱱᱮᱛᱟᱨ ᱢᱟᱵᱚᱱ ᱞᱟᱡᱟᱜ ᱠᱟᱱᱟ᱾ ᱵᱟᱝ ᱠᱟᱹᱢᱤ ᱞᱮᱠᱷᱟᱱ ᱢᱟᱱᱮ ᱡᱚᱴᱟᱣ ᱠᱚᱠᱚ ᱪᱮᱫ ᱠᱚ ᱢᱮᱱᱟ, ᱵᱟᱝᱟ ᱱᱩᱭ ᱫᱚᱭ ᱥᱤᱭᱳᱜ ᱠᱟᱱᱟ, ᱵᱟᱠᱷᱟᱱ ᱟᱲᱟᱜ ᱮ ᱟᱹᱠᱷᱨᱤᱧᱮᱜᱼᱟ᱾ ᱚᱱᱟ ᱦᱤᱱᱚ ᱢᱚᱱᱳᱵᱷᱟᱵ ᱡᱟᱦᱟᱸ ᱢᱮᱱᱟᱜᱼᱟ, ᱚᱱᱟ ᱪᱮᱫ ᱞᱮᱠᱟᱨᱮ ᱦᱚᱲᱟᱜ ᱵᱚᱱ ᱪᱟᱵᱟᱭᱟ, ᱮᱱᱠᱷᱟᱱ ᱟᱵᱚ ᱦᱚᱸ ᱱᱩᱠᱩ ᱮᱴᱟᱜ ᱡᱟᱹᱛᱤ ᱞᱮᱠᱟ ᱟᱵᱚ ᱵᱚᱱ ᱵᱤᱡᱽᱱᱮᱥ ᱫᱟᱲᱮᱭᱟᱜᱼᱟ᱾ ᱞᱟᱡᱟᱣ ᱛᱟᱵᱚᱱ ᱢᱮᱱᱟᱜᱼᱟ ᱟᱵᱚ ᱥᱟᱱᱛᱟᱲ ᱫᱚ, ᱵᱟᱠᱷᱟᱱ ᱟᱹᱫᱤᱵᱟᱹᱥᱤ ᱫᱚ ᱢᱮᱠᱥᱤᱢᱟᱢ ᱟᱵᱚ ᱞᱟᱡᱟᱣ ᱢᱮᱱᱟᱜ ᱛᱮ ᱡᱟᱦᱟᱸ ᱞᱮᱠᱟᱨᱮ ᱟᱵᱚ ᱫᱚ ᱵᱤᱡᱽᱱᱮᱥ ᱵᱟᱵᱚ ᱠᱚᱨᱟᱣ ᱫᱟᱲᱮᱭᱟᱜᱼᱟ᱾ ᱥᱟᱹᱨᱤ ᱠᱟᱛᱷᱟ᱾ ᱟᱨ ᱚᱱᱟ ᱯᱚᱨᱮ ᱟᱵᱚ ᱞᱚᱝ ᱴᱟᱨᱢ ᱮᱢ ᱫᱚ ᱵᱟᱹᱱᱩᱜᱼᱟ᱾ ᱡᱟᱦᱟᱸ ᱞᱮᱠᱟ ᱱᱩᱠᱤᱱ ᱡᱟᱦᱟᱱᱟᱜ ᱡᱩᱢᱤᱫ ᱜᱟᱶᱛᱟ ᱠᱷᱚᱱ ᱜᱚᱢᱠᱮ ᱛᱟᱹᱠᱤᱱ ᱠᱤᱱ ᱢᱮᱱ ᱠᱮᱜᱼᱟ᱾ ᱟᱹᱞᱤᱧ ᱜᱮ, ᱟᱹᱞᱤᱧ ᱜᱮ, ᱢᱟ ᱢᱮᱱ᱾ ᱦᱳᱭ, ᱦᱳᱭ, ᱚᱱᱟ ᱩᱛᱥᱟᱦᱚ ᱵᱟᱹᱱᱩᱜᱼᱟ, ᱢᱟᱱᱮ ᱤᱱᱛᱷᱩᱡᱤᱭᱟᱥᱴᱤᱠ ᱵᱟᱵᱚ ᱡᱟᱜᱟᱣ ᱫᱟᱲᱮᱭᱟᱜ ᱠᱟᱱᱟ᱾ ᱟᱨ ᱢᱚᱱᱮ ᱠᱚᱨᱚ ᱟᱹᱞᱤᱧ ᱦᱚᱸ ᱠᱤᱪᱷᱩ ᱤᱱᱵᱷᱮᱥᱴ ᱞᱤᱧ ᱠᱚᱨᱟᱣᱟ, ᱚᱱᱮ ᱠᱚ ᱢᱮᱱᱟ ᱡᱟᱞᱛᱟ ᱦᱩᱣᱟ ᱟᱜᱽ ᱪᱟᱦᱤᱭᱮ, ᱢᱤᱫᱴᱮᱡ ᱡᱩᱫᱤ ᱚᱱᱟ ᱮᱢ ᱨᱮᱭᱟᱜ ᱡᱩᱞᱩᱜ ᱞᱮᱠᱟᱱᱟᱜ ᱤᱪᱪᱷᱟ ᱥᱚᱠᱛᱤ ᱵᱟᱹᱱᱩᱜᱼᱟ, ᱮᱱᱠᱷᱟᱱ ᱚᱸᱰᱮ ᱢᱤᱫ ᱦᱚᱲ ᱯᱚᱭᱥᱟ ᱤᱱᱵᱷᱮᱥᱴ ᱦᱚᱸ ᱠᱟᱹᱴᱤᱡ ᱵᱚᱨᱚ ᱫᱷᱟᱨᱟᱭ ᱵᱩᱡᱷᱟᱹᱣᱟ᱾ ᱛᱚ ᱱᱚᱣᱟ ᱫᱚ ᱚᱱᱟ ᱥᱮᱸᱜᱮᱞ ᱚᱠᱚᱭ ᱡᱩᱞᱟ? ᱟᱵᱚ ᱜᱮᱵᱚᱱ ᱡᱩᱞᱟ᱾ ᱪᱮᱠᱟ ᱡᱮᱦᱮᱛᱩ ᱟᱹᱛᱩ ᱫᱤᱥᱚᱢ ᱨᱮ ᱡᱟᱦᱟᱸᱭ ᱵᱚᱱ ᱛᱟᱦᱮᱱ ᱠᱟᱱᱟ ᱩᱱᱠᱩ ᱢᱟ ᱱᱚᱣᱟ ᱠᱚ ᱵᱟᱵᱚ ᱵᱟᱲᱟᱭᱟ᱾ ᱟᱫᱚ ᱢᱮᱱ ᱦᱩᱭᱩᱜ ᱠᱟᱱᱟ ᱟᱵᱚ ᱡᱮᱛᱮ ᱦᱚᱲ ᱡᱮᱛᱮ ᱵᱮᱲᱮ ᱟᱵᱚ ᱟᱹᱛᱩ ᱫᱤᱥᱚᱢ ᱨᱮᱭᱟᱜ ᱰᱮᱵᱷᱞᱚᱯ ᱞᱟᱹᱜᱤᱫ ᱵᱚᱱ ᱜᱟᱞᱢᱟᱨᱟᱣ ᱠᱟᱱᱟ ᱵᱤᱡᱽᱱᱮᱥ ᱵᱤᱥᱚᱭ ᱛᱮ, ᱛᱚ ᱟᱵᱚ ᱢᱟᱲᱟᱝ ᱮᱡᱩᱠᱮᱴ ᱢᱟᱲᱟᱝ ᱠᱚᱨᱟᱣ ᱦᱩᱭᱩᱜᱼᱟ, ᱚᱱᱟ ᱵᱤᱡᱽᱱᱮᱥ ᱠᱚ ᱵᱤᱥᱚᱭ ᱛᱮ ᱞᱟᱹᱭ ᱦᱩᱭᱩᱜᱼᱟ᱾ ᱟᱨ ᱡᱟᱦᱟᱸ ᱛᱤᱱᱟᱹᱜ ᱜᱟᱱ ᱜᱚᱝᱠᱮ ᱵᱚᱱ ᱢᱮᱱ ᱠᱮᱜᱼᱟ ᱡᱮ ᱟᱵᱚ ᱜᱩᱜᱩᱞ ᱢᱤᱴ ᱛᱮᱵᱚᱱ ᱠᱚᱨᱟᱣᱟ, ᱴᱷᱤᱠ ᱜᱮᱭᱟ, ᱟᱹᱰᱤ ᱵᱮᱥ ᱟᱫᱟᱱ ᱯᱨᱚᱫᱟᱱ ᱦᱩᱭᱩᱜ ᱠᱟᱱᱟ, ᱮᱠᱥᱯᱤᱨᱤᱭᱮᱱᱥ, ᱵᱩᱫᱷᱤ ᱫᱤᱥᱟᱹ ᱡᱚᱛᱚ ᱜᱟᱶᱛᱟ ᱡᱩᱢᱤᱫ, ᱡᱟᱦᱟᱸ ᱞᱮᱠᱟ ᱡᱩᱢᱤᱫ ᱠᱟᱛᱮ ᱵᱚᱱ ᱤᱭᱟᱹ, ᱱᱚᱣᱟ ᱟᱹᱰᱤ ᱵᱮᱥ ᱜᱮ᱾ ᱟᱨ ᱱᱚᱜᱼᱚ ᱱᱟ ᱠᱚᱜᱮ ᱦᱩᱱᱟᱹᱝ ᱜᱚᱵᱷᱢᱮᱱᱴ ᱨᱮᱴ, ᱱᱚᱜᱼᱚ ᱱᱟ ᱜᱮ ᱱᱟᱦᱟᱜ ᱟᱹᱞᱤᱧ ᱠᱟᱹᱴᱤᱡ ᱤᱭᱟᱹ ᱫᱷᱟᱨᱟ ᱞᱤᱧ ᱵᱩᱡᱷᱟᱹᱣ ᱠᱮᱫᱟ᱾ ᱟᱹᱞᱤᱧ ᱞᱤᱧ ᱞᱟᱹᱭ ᱟᱵᱤᱱ ᱠᱟᱱᱟ᱾ ᱦᱚᱸ, ᱴᱟᱴᱟᱭ ᱯᱨᱚᱰᱟᱠᱥᱚᱱ ᱮᱜᱼᱟ, ᱨᱮᱴ ᱫᱚ ᱴᱟᱴᱟ ᱜᱮ ᱵᱟᱹᱭᱥᱟᱹᱣ ᱮᱜᱼᱟ᱾ ᱦᱮᱸ, ᱵᱟᱝ, ᱚᱱᱟ ᱜᱮ ᱱᱟᱦᱟᱜ ᱞᱤᱧ, ᱦᱳᱭ, ᱚᱱᱟ ᱜᱮᱞᱤᱧ, ᱚᱱᱟ ᱠᱟᱛᱷᱟ ᱜᱮᱞᱤᱧ ᱞᱟᱹᱭ ᱟᱵᱤᱱ ᱠᱟᱱᱟ᱾ ᱠᱟᱛᱷᱟ ᱪᱟᱵᱟᱭᱮᱱ ᱠᱷᱟᱡ ᱞᱤᱧ ᱞᱟᱹᱭ ᱟᱵᱤᱱ ᱠᱟᱱᱟ᱾ ᱦᱚᱸ, ᱪᱟᱵᱟᱭᱮᱱᱟ, ᱪᱟᱵᱟᱭᱮᱱᱟ, thank you. ᱴᱷᱤᱠ ᱜᱮᱭᱟ᱾ ᱡᱚᱛᱚ ᱠᱷᱚᱡ ᱢᱟᱲᱟᱝ ᱫᱚ ᱱᱚᱣᱟ ᱥᱮᱸᱜᱮᱞ ᱦᱮᱞᱳ, ᱦᱮᱞᱳ, ᱦᱮᱸ, ᱦᱮᱸ᱾ ᱢᱮᱱᱮᱫ ᱞᱤᱧ, ᱱᱤᱛᱚᱜ ᱫᱚ ᱟᱵᱚᱣᱟᱜ ᱡᱩᱢᱤᱫ ᱨᱮᱱᱟᱝ ᱥᱮᱸᱜᱮᱞ ᱥᱟᱞᱜᱟᱣ ᱟᱠᱟᱱᱟ᱾ ᱟᱹᱵᱤᱱ ᱱᱤᱱᱟᱹᱜ ᱵᱤᱱ ᱢᱮᱱ ᱫᱟᱲᱮᱭᱟᱜᱼᱟ, ᱱᱤᱛᱚᱜ ᱡᱩᱢᱤᱫ ᱨᱮᱱᱟᱜ ᱡᱟᱦᱟᱸ ᱥᱮᱸᱜᱮᱞ ᱠᱟᱱᱟ, ᱥᱟᱞᱜᱟᱣ ᱟᱠᱟᱱᱟ, ᱱᱚᱣᱟ ᱛᱤᱱᱟᱹᱜ ᱵᱚᱱ ᱩᱥᱠᱩᱨᱟ, ᱩᱱᱟᱹᱜ ᱦᱩᱫ ᱦᱩᱫ ᱡᱩᱞᱩᱜᱼᱟ᱾ ᱱᱚᱣᱟ ᱟᱹᱵᱤᱱ ᱦᱟᱸᱜ ᱱᱳᱴ ᱫᱚᱦᱚ ᱠᱟᱜ ᱵᱤᱱ, ᱡᱟᱦᱟᱸ ᱪᱮ ᱟᱵᱚ ᱡᱩᱢᱤᱫ ᱨᱮᱱᱟᱜ ᱥᱮᱸᱜᱮᱞ ᱥᱟᱞᱜᱟᱣ ᱟᱠᱟᱱᱟ, ᱟᱨ ᱱᱤᱛᱚᱜ ᱡᱟᱦᱟᱸ ᱞᱮᱠᱟ ᱵᱚᱱ ᱚᱸᱰᱮ ᱵᱚᱱ ᱩᱥᱠᱩᱨᱟᱜᱼᱟ, ᱥᱟᱦᱟᱱ ᱵᱤᱱ ᱮᱢᱟᱜᱼᱟ, ᱚᱱᱠᱟ ᱱᱚᱣᱟ ᱦᱩᱫ ᱦᱩᱫ ᱡᱩᱞᱩᱜᱼᱟ, ᱥᱮᱸᱜᱮᱞ ᱠᱷᱟᱡ ᱫᱚ ᱜᱚᱴᱟ ᱢᱟᱨᱥᱟᱞᱚᱜᱼᱟ᱾ ᱛᱚ ᱡᱩᱢᱤᱫ ᱫᱚ ᱫᱷᱚᱨᱟᱣ ᱟᱠᱟᱱᱟ᱾ ᱱᱤᱭᱟᱹ ᱟᱹᱵᱤᱱ ᱱᱚᱣᱟ ᱠᱟᱛᱷᱟ ᱫᱚᱞᱤᱧ ᱢᱮᱛᱟᱢ ᱠᱟᱱᱟ᱾ ᱟᱨ ᱢᱤᱫᱴᱤᱡ ᱡᱟᱦᱟᱸ ᱨᱮᱴ ᱠᱟᱛᱷᱟ ᱵᱤᱱ ᱢᱮᱱ ᱠᱮᱜᱼᱟ, ᱱᱚᱣᱟ ᱫᱚ ᱦᱩᱭᱩᱜ ᱠᱟᱱᱟ, ᱚᱱᱟ ᱫᱚᱠᱚ ᱢᱮᱛᱟᱜ ᱠᱟᱱᱟ ᱢᱤᱱᱤᱢᱟᱢ ᱥᱟᱯᱳᱨᱴᱤᱝ ᱯᱨᱟᱭᱤᱥ᱾ ᱜᱚᱵᱷᱢᱮᱱᱴ ᱡᱟᱦᱟᱸᱭ ᱰᱤᱥᱟᱭᱤᱰᱟ MSP, ᱢᱟᱱᱮ MSP ᱫᱚ ᱦᱩᱭᱩᱜ ᱠᱟᱱᱟ ᱢᱤᱱᱤᱢᱟᱢ ᱥᱟᱯᱳᱨᱴᱤᱝ ᱯᱨᱟᱭᱤᱥ᱾ ᱚᱱᱟ ᱜᱚᱵᱷᱢᱮᱱᱴ ᱚᱛᱷᱚᱨᱤᱴᱤ ᱢᱮᱱᱟᱜᱼᱟ, ᱩᱱᱤ ᱚᱛᱷᱚᱨᱤᱴᱤ ᱛᱟᱭᱟ ᱟᱹᱵᱤᱱᱟᱜ ᱵᱮᱸᱜᱟᱲ ᱡᱩᱫᱤ ᱵᱤᱱ ᱪᱟᱥᱮᱜᱼᱟ, ᱵᱮᱸᱜᱟᱲ ᱨᱮᱱᱟᱝ ᱛᱤᱱᱟᱹᱜ ᱠᱷᱚᱨᱪᱟ ᱟᱠᱟᱱᱟ, ᱠᱷᱚᱨᱪᱟ ᱪᱮᱛᱟᱱ ᱨᱮ ᱛᱤᱱᱟᱹᱜ ᱟᱹᱵᱤᱱ ᱯᱨᱚᱯᱷᱤᱴ ᱫᱚᱦᱚ ᱠᱟᱛᱮ ᱱᱚᱣᱟ ᱢᱤᱫᱴᱤᱡ ᱨᱮᱴ ᱮ ᱯᱷᱤᱠᱥᱰᱟ᱾ ᱜᱚᱵᱷᱢᱮᱱᱴ ᱡᱚᱛᱚ ᱠᱷᱚᱱ ᱜᱮ ᱤᱫᱤᱭᱟᱭ, ᱱᱚᱜᱼᱚ ᱱᱚᱣᱟ ᱮᱱᱟᱞᱤᱥᱤᱥ ᱠᱟᱛᱮ ᱢᱤᱫᱴᱤᱡ ᱨᱮᱴ ᱮ ᱯᱷᱤᱠᱥᱰᱟ᱾ ᱚᱱᱟ ᱨᱮᱴ ᱛᱮ ᱜᱚᱵᱷᱢᱮᱱᱴ ᱫᱚ ᱵᱟᱫᱽᱫᱷᱚᱜᱼᱟᱭ᱾ ᱱᱚᱣᱟ ᱫᱚ ᱡᱟᱦᱟᱸ ᱞᱮᱠᱟ ᱢᱟᱱᱰᱤ ᱠᱚᱨᱮ ᱛᱟᱦᱮᱱᱟ, ᱡᱟᱦᱟᱱᱟᱜ ᱥᱚᱵᱽᱡᱤ ᱢᱟᱱᱰᱤ ᱠᱚ ᱪᱮ ᱡᱟᱦᱟᱸ ᱜᱮ, ᱚᱸᱰᱮ ᱱᱟᱜ ᱢᱟᱱᱰᱤ ᱥᱤᱥᱴᱮᱢ ᱨᱮ ᱥᱚᱨᱠᱟᱨᱮ ᱦᱟᱛᱟᱣᱟ, ᱚᱸᱰᱮ ᱫᱚ ᱚᱱᱟ ᱨᱮᱴ ᱛᱮᱜᱮ ᱦᱟᱛᱟᱣᱟᱭ᱾ ᱚᱱᱟ ᱨᱮᱴ ᱫᱚ ᱟᱹᱵᱤᱱᱟᱜ ᱱᱚᱨᱢᱟᱞ ᱢᱟᱨᱠᱮᱴ ᱠᱷᱚᱡ ᱨᱮᱴ ᱠᱷᱚᱡ ᱫᱚ ᱵᱷᱮᱨᱤᱜᱼᱟ, ᱰᱷᱮᱨ ᱦᱚᱸ ᱫᱟᱲᱮᱭᱟᱜᱼᱟ, ᱠᱚᱢ ᱦᱚᱸ ᱫᱟᱲᱮᱭᱟᱜᱼᱟ᱾ ᱮᱱᱠᱷᱟᱱ ᱡᱟᱦᱟᱸ ᱨᱮᱴ ᱛᱮ ᱟᱡ ᱮ ᱮᱢᱟ, ᱚᱱᱟ ᱫᱚ ᱦᱩᱭᱩᱜ ᱠᱟᱱᱟ ᱟᱹᱵᱤᱱ ᱯᱨᱚᱯᱷᱤᱴ ᱢᱟᱨᱡᱤᱱ ᱠᱟᱛᱮᱫ ᱜᱮ ᱚᱱᱟ ᱫᱚᱭ ᱯᱷᱤᱠᱥᱰᱟ᱾ ᱟᱨ ᱟᱹᱵᱤᱱ ᱳᱯᱮᱱ ᱢᱟᱨᱠᱮᱴ ᱨᱮᱫᱚ ᱚᱱᱟ ᱠᱷᱚᱡ ᱫᱚ ᱠᱚᱢ ᱦᱚᱸᱵᱤᱱ ᱧᱟᱢ ᱫᱟᱲᱮᱭᱟᱜᱼᱟ, ᱰᱷᱮᱨ ᱛᱮᱦᱚᱸ ᱵᱤᱱ ᱟᱹᱠᱷᱨᱤᱧ ᱠᱮᱭᱟ, ᱚᱸᱰᱮ ᱫᱚ ᱨᱮᱜᱩᱞᱮᱴ ᱵᱟᱹᱱᱩᱜᱼᱟ᱾ ᱚᱱᱟ ᱨᱮᱱᱟᱜ ᱠᱚᱜᱮ ᱱᱟᱜ ᱱᱤᱛᱚᱜ ᱡᱟᱦᱟᱸ ᱟᱹᱰᱤᱜᱟᱱ ᱡᱤᱱᱤᱥ ᱨᱮ ᱟᱵᱚ MSP ᱚᱱᱟ ᱜᱚᱵᱷᱢᱮᱱᱴ ᱵᱟᱭ ᱰᱤᱥᱟᱭᱤᱰ ᱟᱠᱟᱫᱼᱟ᱾ ᱛᱚ ᱚᱱᱟ ᱞᱟᱹᱜᱤᱫ ᱡᱟᱦᱟᱸ ᱜᱮ ᱨᱮᱴ ᱜᱚᱵᱷᱢᱮᱱᱴ ᱟᱜ ᱨᱮᱴ ᱠᱟᱱᱟ, ᱚᱱᱟ ᱫᱚ ᱟᱹᱵᱤᱱ ᱫᱚ ᱯᱨᱚᱯᱷᱤᱴ ᱥᱟᱞᱟᱜ ᱜᱮ ᱨᱮᱴ ᱤᱫᱤᱭᱟᱭ᱾ ᱟᱨ ᱟᱹᱵᱤᱱ ᱚᱱᱟ ᱠᱟᱛᱮ ᱫᱚ ᱟᱹᱵᱤᱱ ᱳᱯᱮᱱ ᱢᱟᱨᱠᱮᱴ ᱨᱮᱵᱤᱱ ᱟᱹᱠᱷᱨᱤᱧ ᱫᱟᱲᱮᱭᱟᱜᱼᱟ, ᱚᱱᱟ ᱫᱚ ᱚᱠᱚᱭ ᱦᱚᱸ ᱵᱟᱠᱚ ᱢᱟᱱᱟ ᱵᱤᱱᱟ᱾ ᱴᱷᱤᱠᱟ? ᱛᱟᱯᱚᱨ ᱟᱨ ᱢᱤᱫᱴᱤᱡ ᱠᱟᱛᱷᱟ ᱵᱤᱱ ᱢᱮᱱ ᱠᱮᱜᱼᱟ, ᱟᱵᱚ ᱡᱟᱦᱟᱸ ᱞᱮᱠᱟ ᱟᱵᱚ ᱟᱹᱛᱩ ᱫᱤᱥᱚᱢ ᱠᱚᱨᱮᱱ ᱦᱚᱲ ᱟᱵᱚ ᱵᱟᱵᱚ ᱠᱚᱨᱟᱣ ᱫᱟᱲᱮᱭᱟᱜ ᱠᱟᱱᱟ, ᱪᱮ ᱱᱚᱜᱼᱚ ᱱᱚᱣᱟ ᱢᱤᱫᱴᱮᱡ ᱡᱮ ᱟᱲᱟᱜ ᱥᱟᱠᱟᱢ ᱨᱮᱱᱟᱜ ᱪᱟᱥ ᱦᱚᱸ ᱵᱤᱱ ᱢᱮᱱ ᱠᱮᱜᱼᱟ, ᱱᱚᱣᱟ ᱨᱮ ᱯᱨᱚᱵᱞᱮᱢ ᱮᱠᱪᱩᱭᱮᱞᱤ ᱪᱮᱫ ᱦᱩᱭᱩᱜ ᱠᱟᱱᱟ? ᱟᱵᱚ ᱦᱚᱲ ᱢᱤᱫᱴᱤᱡ ᱢᱤᱫᱴᱤᱡ ᱡᱟᱦᱟᱸ ᱠᱟᱹᱢᱤ ᱨᱮ ᱵᱚᱱ ᱮᱱᱜᱮᱡ ᱟᱠᱟᱱᱟ, ᱪᱮ ᱚᱠᱚᱭ ᱫᱚᱭ ᱯᱟᱲᱦᱟᱜ ᱠᱟᱱᱟ, ᱟᱡ ᱫᱚ ᱵᱷᱟᱹᱵᱤᱭᱟ ᱤᱧ ᱫᱚ ᱱᱤᱭᱟᱹ ᱯᱟᱲᱦᱟᱣ ᱠᱟᱛᱮᱧ ᱠᱟᱹᱢᱤ ᱠᱟᱱᱟ᱾ ᱤᱠᱷᱟᱹᱱ ᱩᱱᱤ ᱡᱩᱫᱤ ᱡᱟᱦᱟᱸ ᱴᱟᱭᱤᱢᱮ ᱧᱟᱢᱮᱜᱼᱟ, ᱚᱱᱟ ᱴᱟᱭᱤᱢ ᱡᱟᱦᱟᱸ ᱮᱠᱥᱴᱨᱟ ᱴᱟᱭᱤᱢ, ᱚᱱᱟ ᱵᱟᱵᱚ ᱤᱭᱩᱴᱤᱞᱟᱭᱤᱡᱽ᱾ ᱩᱱᱤ ᱡᱮ ᱤᱭᱩᱴᱤᱞᱟᱭᱤᱡᱽ ᱡᱚᱠᱷᱚᱱ ᱟᱡᱟᱜ ᱛᱟᱭ ᱚᱱᱟ ᱡᱚᱨᱩᱨᱚᱛ ᱦᱩᱭᱩᱜᱼᱟ, ᱪᱮ ᱟᱡ ᱚᱱᱟ ᱨᱮᱱᱟᱜ ᱠᱟᱹᱡ ᱚᱱᱟ ᱤᱭᱩᱴᱤᱞᱟᱭᱤᱡᱽ ᱨᱮᱱᱟᱜ ᱟᱡᱟᱜ ᱛᱟᱭ ᱢᱟᱱᱮ ᱡᱟᱦᱟᱱᱟᱜ ᱵᱮᱱᱤᱯᱷᱤᱴ ᱧᱟᱢ ᱞᱟᱹᱜᱤᱫ ᱮ ᱠᱚᱨᱟᱣᱟ, ᱢᱚᱱᱮ ᱨᱮ ᱩᱭᱦᱟᱹᱨᱟᱭ ᱱᱚᱣᱟᱧ ᱠᱚᱨᱟᱣ ᱫᱟᱲᱮᱭᱟᱜᱼᱟ᱾ ᱛᱚ ᱢᱤᱫ ᱦᱚᱲ ᱡᱩᱫᱤ ᱵᱟᱭ ᱠᱚᱨᱟᱣ ᱫᱟᱲᱮᱭᱟᱜᱼᱟ, ᱮᱱᱠᱷᱟᱱ ᱵᱟᱨ ᱦᱚᱲ ᱫᱚ ᱡᱩᱫᱤ ᱟᱹᱠᱤᱱ ᱠᱤᱱ ᱚᱱᱠᱟᱱ ᱠᱤᱱ ᱡᱚᱴᱟᱣ ᱮᱱᱟ ᱠᱤᱱ, ᱩᱱᱠᱤᱱ ᱟᱹᱠᱤᱱ ᱟᱹᱰᱤ ᱱᱟᱯᱟᱭ ᱛᱮᱠᱤᱱ ᱠᱚᱨᱟᱣ ᱠᱮᱭᱟ᱾ ᱱᱚᱣᱟ ᱜᱮ ᱥᱮᱫᱟᱭ ᱫᱚ ᱡᱟᱦᱟᱸ ᱞᱮᱠᱟ ᱟᱵᱚ ᱥᱟᱱᱛᱟᱲ ᱣᱟᱨᱰ ᱫᱚ ᱢᱤᱫᱴᱤᱡ ᱨᱟᱹᱥᱤᱭᱟᱹ ᱢᱤᱫᱴᱤᱡ ᱛᱟᱦᱮᱸ ᱠᱟᱱᱟ, ᱨᱟᱹᱥᱤᱭᱟᱹ ᱛᱮ ᱪᱟᱥ, ᱨᱟᱹᱥᱤ ᱥᱮ ᱪᱟᱥ᱾ ᱛᱚ ᱱᱚᱣᱟ ᱪᱟᱥ ᱨᱮᱦᱚᱸ ᱚᱱᱠᱟ ᱜᱮ ᱛᱟᱦᱮᱱᱟ, ᱨᱟᱹᱥᱤᱭᱟᱹ ᱛᱮᱠᱚ ᱪᱟᱥᱟ, ᱢᱟᱱᱮ ᱵᱟᱨ ᱯᱮ ᱦᱚᱲ ᱢᱮᱥᱟ ᱠᱟᱛᱮ᱾ ᱱᱚᱣᱟ ᱥᱤᱥᱴᱮᱢ ᱦᱚᱸ ᱟᱹᱰᱤ ᱪᱮᱦᱨᱟ ᱥᱮᱫᱟᱭ ᱠᱷᱚᱱ ᱛᱟᱦᱮᱸ ᱠᱟᱱᱟ᱾ ᱟᱨ ᱱᱚᱣᱟ ᱠᱚᱦᱚᱸ ᱟᱯᱮ ᱚᱱᱠᱟ ᱡᱟᱦᱟᱸᱭ ᱟᱹᱛᱩ ᱫᱤᱥᱚᱢ ᱠᱚᱨᱮ ᱠᱚ ᱯᱟᱲᱦᱟᱜ ᱜᱤᱫᱽᱨᱟᱹ ᱠᱚ ᱪᱮ ᱵᱮᱠᱟᱨ ᱡᱟᱦᱟᱸᱭ ᱠᱚ ᱢᱮᱱᱟᱜ ᱠᱚᱣᱟ, ᱚᱠᱚᱭ ᱴᱷᱮᱡ ᱫᱚ ᱱᱟᱦᱟᱜ ᱩᱱᱟᱹᱜ ᱴᱟᱭᱤᱢ ᱵᱟᱹᱱᱩᱜ ᱟᱱᱟᱝ ᱡᱮ ᱢᱤᱫᱴᱤᱡ ᱪᱟᱥ ᱮ ᱠᱚᱨᱟᱣ ᱫᱟᱲᱮᱭᱟᱜᱼᱟ, ᱛᱚ ᱚᱱᱠᱟᱱ ᱜᱮ ᱵᱟᱨ ᱯᱮ ᱦᱚᱲ ᱢᱮᱥᱟ ᱠᱟᱛᱮ ᱠᱚ ᱠᱚᱨᱟᱣ ᱫᱟᱲᱮᱭᱟᱜᱼᱟ᱾ ᱥᱮᱫᱟᱭ ᱠᱷᱚᱱ ᱱᱚᱣᱟ ᱟᱵᱚᱣᱟᱜ ᱥᱤᱥᱴᱮᱢ ᱨᱮ ᱢᱮᱱᱟᱜᱼᱟ᱾ ᱥᱮᱫᱟᱭᱟᱜ ᱥᱤᱥᱴᱮᱢ ᱵᱚᱱ ᱯᱷᱚᱞᱳ ᱞᱮᱠᱷᱟᱡ ᱫᱚ ᱟᱵᱚ ᱚᱱᱟᱛᱮ ᱟᱹᱰᱤ ᱜᱟᱱ ᱵᱚᱱ ᱰᱮᱵᱷᱞᱚᱯ ᱫᱟᱲᱮᱭᱟᱜᱼᱟ᱾ ᱞᱮᱠᱤᱱ ᱥᱮᱫᱟᱭᱟᱜ ᱟᱵᱚ ᱵᱚᱱ ᱦᱤᱲᱤᱧ ᱤᱫᱤᱭᱮᱫᱼᱟ, ᱚᱱᱮ ᱚᱱᱟᱨᱮ ᱯᱨᱚᱵᱞᱮᱢ ᱦᱩᱭᱩᱜ ᱠᱟᱱᱟ᱾ ᱟᱪᱪᱷᱟ, ᱢᱚᱴᱟᱢᱩᱴᱤ ᱯᱟᱞᱮ ᱡᱟᱦᱟᱸ ᱵᱤᱱ ᱢᱮᱱ ᱞᱮᱜᱼᱟ ᱚᱱᱟ ᱨᱮᱱᱟᱜ ᱫᱚ ᱛᱮᱞᱟ ᱞᱤᱧ ᱮᱢ ᱠᱮᱜᱼᱟ᱾ ᱟᱨ ᱡᱩᱫᱤ ᱚᱱᱠᱟ ᱱᱟᱦᱟᱜ ᱵᱟᱝ ᱦᱩᱭᱩᱜ ᱠᱟᱱ ᱠᱷᱟᱡ ᱫᱚ ᱥᱩᱠᱩᱢᱟᱨ ᱜᱚᱢᱠᱮ ᱛᱤᱠᱤᱱ ᱥᱟᱞᱟᱜ ᱢᱟ ᱩᱱᱠᱤᱱᱟᱜ ᱠᱚᱱᱴᱟᱠᱴ ᱱᱚᱢᱵᱚᱨ ᱞᱤᱧ ᱫᱚᱦᱚ ᱟᱠᱟᱫ ᱜᱮᱭᱟ, ᱟᱹᱞᱤᱧᱟᱜ ᱦᱚᱸ ᱠᱚᱱᱴᱟᱠᱴ ᱱᱚᱢᱵᱚᱨ ᱫᱚᱦᱚ ᱠᱟᱜ ᱵᱤᱱ᱾ ᱥᱚᱵ ᱥᱚᱢᱚᱭ ᱱᱤᱛᱚᱜ ᱟᱹᱞᱤᱧ ᱦᱚᱸ ᱨᱮᱞᱣᱮ ᱨᱮ ᱪᱟᱹᱠᱨᱤ ᱠᱟᱛᱮ ᱨᱮᱦᱚᱸ ᱟᱹᱞᱤᱧ ᱱᱤᱛᱚᱜ ᱱᱚᱣᱟ ᱟᱵᱚ ᱵᱤᱡᱽᱱᱮᱥ ᱪᱮᱫ ᱞᱮᱠᱟᱨᱮ ᱥᱟᱶᱛᱟ ᱨᱮᱵᱚᱱ ᱰᱮᱵᱷᱞᱚᱯᱟ, ᱚᱱᱟᱨᱮ ᱱᱤᱛᱚᱜ ᱟᱹᱞᱤᱧ ᱥᱚᱢᱚᱭ ᱞᱤᱧ ᱮᱢᱮᱜᱼᱟ᱾ ᱟᱨ ᱵᱤᱡᱽᱱᱮᱥ ᱛᱮᱜᱮ ᱢᱤᱫᱴᱤᱡ ᱵᱚᱱ ᱥᱮᱬᱟ ᱦᱚᱲ ᱫᱟᱲᱮᱭᱟᱜᱼᱟ, ᱡᱮ ᱵᱤᱡᱽᱱᱮᱥ ᱛᱮᱜᱮ ᱟᱵᱚᱣᱟᱜ ᱥᱟᱶᱛᱟ ᱞᱟᱦᱟ ᱠᱮᱭᱟ, ᱚᱱᱟ ᱱᱟᱦᱟᱜ ᱱᱤᱛᱚᱜ ᱢᱟᱭᱤᱱᱰ ᱨᱮ ᱡᱚᱛᱚ ᱦᱚᱲ ᱜᱮᱵᱚᱱ ᱵᱟᱲᱟᱭᱟ᱾ ᱵᱤᱡᱽᱱᱮᱥ ᱱᱤᱛᱚᱜ ᱚᱠᱟ ᱞᱮᱠᱟ ᱛᱮᱵᱚᱱ ᱠᱚᱨᱟᱣ, ᱚᱱᱟ ᱜᱮ ᱱᱟᱦᱟᱜ ᱡᱩᱢᱤᱫ ᱤᱫᱤ ᱥᱮᱫ ᱠᱷᱚᱱ ᱫᱚ ᱢᱤᱫᱴᱟᱝ ᱦᱚᱨ ᱰᱟᱦᱟᱨᱮ ᱩᱫᱩᱜ ᱟᱵᱚᱱ᱾ ᱢᱟ ᱛᱚᱵᱮ, ᱱᱤᱛᱚᱜ ᱫᱚ ᱵᱤᱮᱱ ᱦᱮᱢᱵᱨᱚᱢ ᱛᱤᱠᱤᱱ, ᱟᱹᱵᱤᱱ ᱛᱤ ᱵᱤᱱ ᱛᱩᱞ ᱟᱠᱟᱫ, ᱟᱹᱵᱤᱱ ᱢᱟᱥᱮ ᱠᱟᱛᱷᱟ ᱫᱚᱦᱚᱭ ᱵᱤᱱ᱾ ᱵᱤᱮᱱ ᱦᱮᱢᱵᱨᱚᱢ᱾ ᱜᱚᱢᱠᱮ, ᱢᱤᱫ ᱰᱚᱸᱰᱮᱠ, ᱜᱚᱢᱠᱮ, ᱢᱤᱫ ᱰᱚᱸᱰᱮᱠ, ᱢᱤᱫ ᱰᱚᱸᱰᱮᱠ᱾ ᱟᱪᱪᱷᱟ, ᱢᱟ, ᱢᱟ, ᱟᱪᱪᱷᱟ, ᱢᱟ᱾ ᱟᱞᱮ ᱱᱚᱣᱟ ᱳᱰᱤᱥᱟ ᱨᱮ ᱦᱩᱲᱩ ᱜᱚᱵᱷᱢᱮᱱᱴᱟᱜ ᱢᱤᱱᱤᱢᱟᱢ ᱥᱟᱯᱳᱨᱴ ᱯᱨᱟᱭᱤᱥ, ᱡᱟᱦᱟᱸ MSP ᱵᱚᱱ ᱢᱮᱛᱟᱜ ᱠᱟᱱᱟ, ᱚᱱᱟ 18 ᱴᱟᱠᱟ ᱢᱮᱱᱟᱜᱼᱟ, ᱦᱮᱸ᱾ ᱟᱪᱪᱷᱟ, ᱱᱚᱰᱮ ᱠᱤᱪᱷᱩ ᱠᱚ ᱟᱹᱠᱷᱨᱤᱧᱟ 13 ᱴᱟᱠᱟ ᱛᱮ, ᱟᱹᱠᱷᱨᱤᱧ ᱠᱚ ᱵᱚᱲᱦᱮᱜ ᱠᱟᱱᱟ, ᱪᱮᱫ ᱞᱮᱠᱟ ᱚᱱᱟ ᱠᱚᱜᱮ ᱦᱩᱱᱟᱹᱝ ᱥᱚᱢᱟᱫᱷᱟᱱ? ᱱᱚᱣᱟ ᱨᱮ, ᱟᱪᱪᱷᱟ, ᱴᱷᱤᱠ, ᱵᱟᱦᱟᱫᱩᱨ ᱫᱟ, ᱢᱮᱱ ᱵᱤᱱ, ᱢᱟ, ᱟᱹᱵᱤᱱ ᱢᱮᱱ ᱵᱤᱱ, ᱟᱹᱵᱤᱱ ᱢᱮᱱ ᱵᱤᱱ᱾ ᱱᱚᱣᱟ ᱨᱮ ᱱᱚᱝᱠᱟᱜ ᱠᱟᱱᱟ, ᱧᱮᱞ ᱵᱤᱱ, ᱜᱚᱨᱢᱮᱱᱴ ᱫᱚ ᱟᱡᱟᱜ ᱨᱮᱴ ᱮ ᱯᱷᱤᱠᱥ ᱠᱮᱭᱟ᱾ ᱩᱱᱤ ᱫᱚ ᱱᱚᱣᱟ ᱫᱚ ᱵᱟᱭ ᱢᱮᱱᱟ ᱠᱤ ᱟᱢ ᱤᱧ ᱜᱮ ᱟᱹᱠᱷᱨᱤᱧᱟᱹᱧ ᱢᱮ, ᱴᱷᱤᱠ ᱜᱮᱭᱟ? ᱱᱚᱣᱟ MSP ᱫᱚ ᱴᱷᱤᱠ ᱜᱮᱭᱟ, ᱟᱡᱟᱜ ᱨᱮᱴ ᱠᱟᱱᱟ ᱠᱤ ᱟᱢ ᱡᱩᱫᱤ ᱵᱟᱢ ᱟᱠᱷᱨᱤᱧ ᱫᱟᱲᱮᱭᱟᱜ ᱠᱟᱱᱟ, ᱮᱱᱠᱷᱟᱱ ᱟᱢ ᱤᱧᱮᱢ ᱮᱢ ᱫᱟᱲᱮᱭᱟᱹᱧᱟ, ᱤᱧ ᱟᱢᱟᱜ ᱥᱟᱢᱟᱱ ᱟᱨᱚ ᱦᱚᱲ ᱴᱷᱮᱱᱤᱧ ᱵᱷᱮᱡᱟᱭᱟ᱾ ᱛᱚ ᱩᱱᱤ ᱡᱟᱦᱟᱸ ᱟᱡᱟᱜ ᱠᱚᱥᱴ, ᱚᱱᱟᱛᱮ ᱦᱟᱢᱮᱥᱟ ᱠᱚᱢ ᱠᱚᱥᱴ ᱫᱷᱟᱨᱟ ᱠᱚᱥᱴ ᱛᱟᱦᱮᱱᱟ, ᱠᱤ ᱰᱷᱮᱨ ᱯᱩᱭᱥᱟᱹ ᱵᱟᱭ, ᱢᱟᱱᱮ ᱢᱟᱨᱠᱮᱴ ᱨᱮᱴ ᱠᱷᱚᱱ ᱠᱚᱢ ᱜᱮ ᱛᱟᱦᱮᱱᱟ᱾ MSP rate ᱫᱚ ᱦᱟᱢᱮᱥᱟ ᱠᱳᱥᱤᱥ ᱟᱠᱚ ᱢᱟᱨᱠᱮᱴ, ᱪᱮᱫᱟᱜ ᱠᱤ ᱢᱟᱨᱠᱮᱴ ᱨᱮ ᱟᱹᱵᱤᱱ ᱰᱟᱭᱨᱮᱠᱴ ᱵᱤᱱ ᱟᱹᱜᱩᱭᱟ, ᱱᱚᱣᱟ ᱨᱮ ᱱᱚᱣᱟ ᱠᱚ ᱢᱮᱛᱟᱜᱼᱟ ᱪᱮᱱ ᱨᱳᱞᱤᱝ ᱥᱤᱥᱴᱮᱢ ᱠᱚ ᱢᱮᱛᱟᱜᱼᱟ᱾ ᱵᱤᱡᱽᱱᱮᱥ ᱫᱚ ᱠᱷᱟᱹᱞᱤ ᱱᱚᱨᱢᱟᱞᱤ ᱵᱤᱡᱽᱱᱮᱥ ᱫᱚ ᱵᱟᱭ ᱜᱟᱱᱚᱜᱼᱟ, ᱩᱭᱦᱟᱹᱨ ᱦᱩᱭᱩᱜᱼᱟ᱾ ᱟᱹᱵᱤᱱ ᱜᱚᱨᱢᱮᱱᱴ ᱪᱮᱫᱟᱜ ᱮ ᱦᱟᱛᱟᱣᱟ? ᱦᱟᱛᱟᱣ ᱠᱷᱟᱱᱮ ᱟᱹᱠᱷᱨᱤᱧᱟᱭ ᱚᱠᱚᱭ ᱴᱷᱮᱱ? ᱠᱷᱟᱱ ᱱᱚᱣᱟ ᱦᱚᱸ ᱴᱷᱤᱠᱟᱹ ᱦᱩᱭᱩᱜᱼᱟ ᱠᱤ ᱜᱚᱨᱢᱮᱱᱴ ᱦᱟᱛᱟᱣᱟᱭ, ᱮᱱᱠᱷᱟᱱ ᱮᱠ ᱛᱚ ᱡᱟᱹᱨᱩᱨᱤ ᱜᱮ ᱩᱱᱤ ᱟᱨᱦᱚᱸ ᱚᱱᱟᱭ ᱯᱷᱤᱱᱤᱥᱤᱝᱟ, ᱟᱨᱦᱚᱸ ᱚᱱᱟᱭ ᱵᱮᱱᱟᱣᱟ, ᱯᱷᱤᱨ ᱚᱱᱟᱭ ᱨᱤᱥᱟᱭᱠᱞᱤᱝᱟ, ᱯᱷᱤᱨ ᱚᱱᱟ ᱮᱴᱟᱜ ᱨᱮ ᱵᱷᱮᱡᱟᱭᱟ ᱭᱟ ᱴᱨᱟᱱᱥᱯᱳᱨᱴᱤᱝ ᱟᱭ᱾ ᱚᱱᱟ ᱠᱷᱟᱹᱛᱤᱨ ᱛᱮ ᱩᱱᱤ ᱦᱟᱢᱮᱥᱟ ᱩᱱᱤᱭᱟᱜ ᱨᱮᱴ ᱛᱟᱭ ᱠᱚᱢ ᱛᱟᱦᱮᱱᱟ᱾ ᱟᱨ ᱩᱱᱤ ᱫᱚ ᱛᱤᱥ ᱦᱚᱸ ᱵᱟᱭ ᱡᱚᱵᱚᱨᱡᱚᱥᱛᱤ ᱫᱟᱲᱮᱭᱟᱵᱤᱱᱟ ᱠᱤ ᱟᱢ ᱤᱧ ᱜᱮ ᱟᱹᱠᱷᱨᱤᱧᱟᱹᱧ ᱢᱮ᱾ ᱟᱢ ᱡᱩᱫᱤᱢ ᱯᱨᱚᱰᱟᱠᱴ ᱮᱜᱼᱟ, ᱡᱩᱫᱤ ᱵᱟᱭ ᱟᱹᱠᱷᱨᱤᱧ ᱪᱟᱵᱟᱜ ᱠᱟᱱᱟ, ᱡᱩᱫᱤ ᱵᱟᱠᱚ ᱦᱟᱛᱟᱣ ᱩᱛᱟᱹᱨᱮᱜᱼᱟ ᱛᱟᱢ, ᱮᱱᱠᱷᱟᱱ ᱟᱢᱮᱢ ᱮᱢ ᱫᱟᱲᱮᱭᱟᱹᱧᱟ᱾ ᱵᱟᱠᱷᱟᱱ ᱟᱢ ᱞᱟᱹᱜᱤᱫ ᱳᱯᱮᱱ ᱜᱮᱭᱟ ᱢᱟᱨᱠᱮᱴ, ᱟᱢ ᱳᱯᱮᱱ ᱚᱱᱟ ᱢᱟᱨᱠᱮᱴ ᱨᱮᱢ ᱟᱹᱠᱷᱨᱤᱧ ᱫᱟᱲᱮᱭᱟᱜᱼᱟ, ᱢᱟᱨᱠᱮᱴ ᱨᱮᱢ ᱤᱫᱤ ᱫᱟᱲᱮᱭᱟᱜᱼᱟ, ᱚᱠᱚᱭ ᱦᱚᱸ ᱵᱟᱭ ᱢᱟᱱᱟ ᱢᱮᱭᱟ᱾ ᱟᱨ ᱡᱟᱹᱨᱩᱨᱤ ᱵᱟᱝ ᱠᱟᱱᱟ ᱠᱤ ᱤᱧ ᱴᱷᱮᱱ ᱜᱮ ᱟᱹᱠᱷᱨᱤᱧ ᱢᱮ, ᱱᱚᱣᱟ ᱢᱮᱱᱟᱜᱼᱟ ᱢᱟᱨᱠᱮᱴ ᱨᱮ᱾ ᱟᱨ ᱠᱳᱥᱤᱥ ᱟᱵᱚᱱ, ᱱᱚᱣᱟ ᱫᱚ ᱪᱮᱠᱟ, ᱛᱚ ᱱᱚᱣᱟ ᱫᱚ ᱢᱤᱫᱴᱤᱡ ᱢᱚᱱᱳᱯᱚᱞᱤ ᱦᱚᱸᱠᱚ ᱢᱮᱛᱟᱜᱼᱟ᱾ ᱢᱚᱱᱳᱯᱚᱞᱤ ᱪᱮᱠᱟ ᱦᱩᱭᱩᱜᱼᱟ? ᱡᱟᱦᱟᱸ ᱞᱮᱠᱟ ᱵᱚᱱ ᱢᱮᱱ, ᱮᱱᱟᱝ ᱵᱤᱱ ᱢᱮᱱ ᱠᱮᱫ, ᱴᱟᱴᱟ ᱟᱡᱟᱜ ᱨᱮᱴ ᱮ ᱯᱷᱤᱠᱥ ᱮᱜᱼᱟ ᱟᱨ ᱩᱱᱤᱭᱟᱜ ᱨᱮᱴ ᱛᱮᱜᱮ ᱟᱵᱚ ᱵᱚᱱ ᱦᱟᱛᱟᱣᱮᱜᱼᱟ, ᱜᱚᱨᱢᱮᱱᱴ ᱦᱚᱸ ᱵᱟᱭ ᱪᱤᱠᱟᱹ ᱫᱟᱲᱮᱭᱟᱜ ᱠᱟᱱᱟ᱾ ᱜᱚᱨᱢᱮᱱᱴ ᱚᱱᱟᱛᱮ ᱵᱟᱭ ᱪᱤᱠᱟᱹ, ᱪᱮᱫᱟᱜ ᱠᱤ ᱴᱟᱴᱟ ᱴᱷᱮᱱ ᱠᱷᱚᱱ ᱟᱡ ᱴᱮᱠᱥ ᱦᱚᱸᱭ ᱧᱟᱢᱮᱜᱼᱟ᱾ ᱴᱮᱠᱥ ᱛᱤᱱᱟᱹᱜ ᱮ ᱧᱟᱢᱮᱜᱼᱟ? ᱟᱡ ᱡᱟᱦᱟᱸ ᱛᱤᱱᱟᱹᱜ ᱮᱠᱥᱯᱮᱠᱴ ᱮᱜᱼᱟ, ᱚᱱᱟ ᱠᱷᱚᱱ ᱡᱟᱹᱥᱛᱤ ᱴᱮᱠᱥ ᱮ ᱮᱢᱟᱭ ᱠᱟᱱᱟ᱾ ᱮᱱᱠᱷᱟᱱ ᱢᱚᱛᱞᱚᱵ ᱥᱚᱨᱠᱟᱨ ᱴᱟᱴᱟ ᱪᱮᱛᱟᱱ ᱨᱮ ᱰᱤᱯᱮᱱᱰ ᱟᱠᱟᱱᱟ᱾ ᱴᱟᱴᱟ ᱪᱮᱛᱟᱱ ᱨᱮ, ᱡᱟᱦᱟᱸ ᱞᱮᱠᱟ ᱨᱤᱞᱟᱭᱮᱱᱥ ᱪᱮᱛᱟᱱ ᱨᱮ ᱥᱚᱨᱠᱟᱨ ᱮ ᱰᱤᱯᱮᱱᱰ, ᱟᱹᱰᱤ ᱰᱷᱮᱨ ᱜᱚᱨᱢᱮᱱᱴ ᱠᱚᱨᱯᱳᱨᱮᱴ ᱠᱚ ᱪᱟᱞᱟᱣᱮᱜᱼᱟ, ᱴᱷᱤᱠᱟ? ᱱᱚᱣᱟ ᱟᱹᱰᱤ ᱰᱷᱮᱨ ᱡᱤᱱᱤᱥ ᱠᱟᱱᱟ᱾ ᱱᱚᱣᱟ ᱫᱚ ᱦᱟᱸᱜ ᱛᱮᱦᱮᱧᱟᱜ ᱜᱟᱞᱢᱟᱨᱟᱣ ᱫᱚ ᱟᱵᱚ ᱫᱚ ᱞᱳᱠᱟᱞ ᱣᱟᱞᱟ ᱵᱚᱱ ᱜᱟᱞᱢᱟᱨᱟᱜ ᱠᱟᱱᱟ᱾ ᱡᱩᱫᱤ ᱦᱟᱭ ᱞᱮᱵᱮᱞ, ᱱᱚᱣᱟ ᱫᱚᱠᱚ ᱢᱮᱛᱟᱜᱼᱟ ᱦᱟᱭ ᱞᱮᱵᱮᱞ ᱵᱤᱡᱽᱱᱮᱥ᱾ ᱥᱴᱤᱞ ᱤᱱᱰᱤᱭᱟ ᱨᱮ ᱴᱟᱴᱟ ᱟᱨ ᱵᱤᱨᱞᱟ ᱪᱷᱟᱰᱟ ᱮᱴᱟᱜ ᱦᱚᱲ ᱵᱟᱠᱚ ᱵᱮᱱᱟᱣᱟ᱾ ᱟᱢ ᱢᱟ ᱥᱴᱤᱞ ᱱᱤᱛᱚᱜ ᱵᱤᱱ ᱵᱚᱱᱫᱚ ᱠᱟᱜ ᱠᱟᱱᱟ, ᱢᱟᱥᱮ ᱡᱟᱦᱟᱸᱭᱟᱜ ᱮᱴᱟᱜᱟᱜ ᱢᱮᱱᱟᱜ ᱠᱷᱟᱱ, ᱥᱚᱨᱠᱟᱨᱟᱜ ᱩᱱᱟᱹᱜ ᱫᱟᱲᱮ ᱢᱮᱱᱟᱜ ᱠᱷᱟᱱ ᱥᱴᱤᱞ ᱯᱷᱮᱠᱴᱨᱤ ᱵᱮᱱᱟᱣ ᱢᱟᱭ ᱛᱚ, ᱠᱷᱟᱱ ᱵᱟᱭ ᱵᱮᱱᱟᱣ ᱫᱟᱲᱮᱭᱟᱜᱼᱟ᱾ ᱪᱮᱫᱟᱜ? ᱪᱮᱫᱟᱜ ᱠᱤ ᱩᱱᱤ ᱨᱚ ᱢᱮᱴᱮᱨᱤᱭᱟᱞ ᱚᱠᱟ ᱠᱷᱚᱱᱮ ᱟᱹᱜᱩᱭᱟ, ᱯᱷᱤᱨ ᱚᱱᱟ ᱨᱤᱯᱷᱟᱭᱤᱱ ᱨᱮ, ᱚᱱᱟ ᱢᱮᱱᱩᱯᱷᱮᱠᱪᱟᱨ ᱨᱮ, ᱚᱱᱟ ᱵᱮᱱᱟᱣ ᱨᱮ ᱛᱤᱱᱟᱹᱜ ᱥᱚᱢᱚᱭ ᱞᱟᱜᱟᱜ ᱠᱷᱟᱱ ᱮᱴᱟᱜ ᱦᱚᱲ ᱵᱟᱭ ᱫᱟᱲᱮᱭᱟᱜᱼᱟ᱾ ᱠᱷᱟᱱ ᱴᱟᱴᱟ ᱫᱚ ᱚᱱᱟ ᱜᱮᱛᱟᱭ ᱠᱟᱹᱢᱤ ᱠᱟᱱᱟ, ᱤᱧ ᱥᱴᱤᱞ ᱤᱧ ᱵᱮᱱᱟᱣᱟ, ᱥᱴᱤᱞ ᱨᱮᱱᱟᱝ ᱥᱟᱢᱟᱱ ᱜᱤᱧ ᱵᱮᱱᱟᱣᱟ, ᱱᱚᱝᱠᱟᱛᱮ ᱟᱡᱟᱜ ᱢᱚᱱᱳᱯᱚᱞᱤ ᱪᱟᱞᱟᱜ᱾ ᱪᱮᱫᱟᱜ ᱪᱟᱞᱟᱜ? ᱪᱮᱫᱟᱜ ᱠᱤ ᱩᱱᱤ ᱴᱮᱠᱥ ᱯᱮᱭᱟᱨ ᱠᱟᱱᱟᱭ, ᱤᱱᱰᱤᱭᱟ ᱨᱮ ᱢᱳᱥᱴ ᱴᱮᱠᱥ ᱯᱮᱭᱟᱨ ᱛᱟᱦᱮᱱᱟᱭ᱾ ᱠᱷᱟᱱ ᱟᱹᱵᱤᱱ ᱦᱚᱸ ᱡᱩᱫᱤ ᱦᱤᱡᱩᱜ ᱠᱟᱱ ᱫᱤᱱ ᱡᱩᱫᱤ ᱡᱟᱜᱽᱨᱩᱠ ᱦᱩᱭᱩᱜᱼᱟ, ᱭᱟ ᱟᱹᱵᱤᱱᱟᱜ ᱚᱱᱠᱟᱱ ᱡᱤᱱᱤᱥ ᱟᱹᱵᱤᱱ ᱥᱚᱨᱠᱟᱨ ᱵᱤᱱ ᱮᱢᱟᱭᱟ ᱡᱟᱦᱟᱸ ᱟᱹᱵᱤᱱ ᱴᱷᱮᱱ ᱪᱷᱟᱲᱟ ᱮᱴᱟᱜ ᱨᱮ ᱵᱟᱭ ᱧᱟᱢᱚᱜᱼᱟ, ᱠᱟᱨᱚᱱ ᱩᱱ ᱡᱚᱠᱷᱚᱱ ᱫᱚ ᱟᱹᱵᱤᱱᱟᱜ ᱨᱮᱴ ᱦᱚᱸ ᱥᱚᱨᱠᱟᱨᱮ ᱢᱟᱱᱟᱣᱟ᱾ ᱚᱱᱟ ᱫᱚᱠᱚ ᱢᱚᱱᱳᱯᱚᱞᱤ ᱠᱚ, ᱢᱟᱱᱮ ᱡᱟᱦᱟᱸ ᱞᱮᱠᱟ ᱢᱤᱫ ᱦᱚᱲ ᱴᱷᱮᱱ ᱩᱫ ᱢᱮᱱᱟᱜᱼᱟ, ᱢᱤᱫᱴᱮᱱ ᱟᱲᱟᱜ ᱢᱮᱱᱟᱜᱼᱟ, ᱮᱱᱠᱷᱟᱱ ᱩᱫ ᱡᱚᱢ ᱥᱟᱱᱟᱭᱮᱫ ᱢᱮᱠᱷᱟᱱ ᱫᱚ ᱩᱫ ᱡᱟᱦᱟᱸ ᱨᱮᱴ ᱛᱮ ᱟᱹᱠᱷᱨᱤᱧᱟ ᱚᱱᱟ ᱜᱮ ᱦᱟᱛᱟᱣ ᱦᱩᱭ ᱟᱢᱟ᱾ ᱡᱟᱦᱟᱸ ᱞᱮᱠᱟ ᱢᱟᱨᱠᱮᱴ ᱨᱮ ᱠᱚᱱᱡᱩᱢᱟᱨ ᱠᱟᱱᱟ, ᱟᱨᱮ ᱤᱧ ᱱᱟᱜ ᱤᱧ ᱡᱚᱢᱟ, ᱤᱧ ᱩᱱᱟᱹᱝ ᱨᱮᱴ ᱤᱧ ᱛᱟᱹᱭᱟ, ᱚᱱᱠᱟ ᱫᱚ ᱵᱟᱝ᱾ ᱡᱟᱦᱟᱸ ᱯᱨᱚᱰᱟᱠᱴ ᱨᱮ ᱠᱟᱱᱟ ᱩᱱᱤ ᱜᱮᱵᱚᱱ ᱨᱮᱴ ᱫᱚᱵᱚᱱ ᱢᱮᱱᱟ, ᱪᱚᱞᱚ ᱟᱢ ᱜᱮ ᱛᱟᱹᱭ ᱢᱮ, ᱵᱟᱡᱟᱨ ᱨᱮᱱᱟᱜ ᱠᱟᱱᱟ, ᱳᱯᱮᱱ ᱵᱟᱡᱟᱨ ᱨᱮᱱᱟᱜ᱾ ᱚᱱᱠᱟ ᱜᱮ ᱜᱚᱨᱢᱮᱱᱴ ᱦᱚᱸ ᱟᱡᱟᱜ ᱚᱱᱟ ᱯᱚᱞᱤᱥᱤ ᱢᱮᱱᱟᱜᱼᱟ, ᱟᱨ ᱚᱱᱟ ᱯᱚᱞᱤᱥᱤ ᱠᱟᱛᱮ ᱜᱮ ᱪᱟᱞᱟᱜᱼᱟ᱾ ᱟᱨ ᱯᱚᱞᱤᱥᱤ ᱫᱚ ᱪᱮᱧᱡᱽ ᱦᱚᱸ ᱫᱟᱲᱮᱭᱟᱜᱼᱟ᱾ ᱚᱱᱟ ᱫᱚ ᱚᱠᱚᱭ ᱠᱚ ᱪᱮᱧᱡᱽ ᱫᱟᱲᱮᱭᱟᱜᱼᱟ? ᱡᱟᱦᱟᱸ ᱥᱚᱝᱥᱚᱫᱤᱭᱚ ᱯᱨᱚᱱᱟᱞᱤ ᱢᱮᱱᱟᱜ ᱠᱚᱣᱟ, ᱮᱢᱮᱞᱮ ᱠᱚ ᱢᱮᱱᱟᱜ ᱠᱚᱣᱟ, ᱮᱢᱯᱤ ᱠᱚ᱾ ᱡᱩᱫᱤ ᱟᱵᱚᱣᱟᱜ ᱚᱱᱟ ᱨᱮᱴ ᱵᱟᱵᱚᱱ ᱠᱩᱥᱤᱭᱟᱜ ᱠᱟᱱᱟ, ᱮᱱᱠᱷᱟᱱ ᱟᱵᱚᱨᱤᱱ ᱡᱟᱦᱟᱸ ᱮᱢᱮᱞᱮ, ᱮᱢᱯᱤ ᱢᱮᱱᱟᱜ ᱠᱚᱣᱟ, ᱟᱵᱚ ᱱᱩᱠᱩ ᱥᱟᱶ ᱠᱚᱱᱥᱟᱞᱴ ᱫᱚᱨᱠᱟᱨᱚᱜ ᱠᱟᱱᱟ, ᱡᱟᱦᱟᱸ ᱱᱤᱛᱚᱜ ᱦᱟᱹᱵᱤᱡ ᱟᱵᱚ ᱵᱟᱵᱚᱱ ᱠᱚᱱᱥᱟᱞᱴ ᱮᱜᱼᱟ᱾ ᱢᱟᱱᱮ ᱟᱵᱚ ᱡᱟᱦᱟᱸ ᱜᱮ ᱥᱚᱝᱥᱚᱫ ᱨᱮᱵᱚᱱ ᱵᱷᱮᱡᱟ ᱟᱠᱟᱫ ᱠᱚᱣᱟ, ᱚᱱᱟ ᱮᱴᱟᱜ ᱞᱟᱭᱤᱱ ᱴᱨᱮᱠ ᱪᱟᱞᱟᱜᱼᱟ᱾ ᱱᱚᱣᱟ ᱨᱮᱱᱟᱜ ᱱᱟᱜ ᱡᱩᱫᱤ ᱵᱚᱱ ᱜᱟᱞᱢᱟᱨᱟᱣᱟ, ᱮᱱᱠᱷᱟᱱ ᱴᱨᱮᱠ ᱵᱷᱤᱱᱟᱹᱜᱼᱟ, ᱪᱮᱫᱟᱜ ᱠᱤ ᱱᱚᱣᱟ ᱮᱴᱟᱜ ᱴᱨᱮᱠ ᱨᱮᱱᱟᱜ ᱠᱟᱱᱟ᱾ ᱯᱚᱭᱮᱱᱴ ᱫᱚ ᱱᱚᱰᱮᱱᱟᱜ ᱠᱟᱱᱟ, ᱞᱮᱠᱤᱱ ᱱᱚᱣᱟ ᱨᱮᱱᱟᱜ ᱥᱚᱢᱟᱫᱷᱟᱱ ᱮᱴᱟᱜ ᱨᱮ ᱦᱩᱭᱩᱜᱼᱟ, ᱥᱚᱝᱥᱚᱫᱤᱭᱚ ᱯᱨᱚᱱᱟᱞᱤ ᱨᱮ ᱪᱟᱞᱟᱣ ᱦᱩᱭᱩᱜᱼᱟ᱾ ᱠᱟᱨᱚᱱ ᱥᱚᱝᱥᱚᱫ ᱨᱮ ᱱᱤᱛᱚᱜ ᱡᱟᱦᱟᱸ ᱞᱮᱠᱟ ᱮᱢᱮᱥᱯᱤ ᱨᱮᱱᱟᱜ ᱨᱮᱴ ᱱᱤᱛᱚᱜᱟᱜ ᱡᱟᱦᱟᱸ ᱠᱟᱱᱟ ᱠᱤ ᱢᱟᱱᱰᱤ ᱢᱮᱱᱟᱜᱼᱟ, ᱡᱟᱦᱟᱸᱭ ᱜᱮ ᱢᱟᱱᱰᱤ ᱠᱷᱩᱞᱟᱹᱣ ᱫᱟᱲᱮᱭᱟᱜᱼᱟ, ᱡᱟᱦᱟᱸᱭ ᱜᱮ ᱢᱟᱱᱰᱤ, ᱢᱟᱱᱮ ᱮᱢᱮᱥᱯᱤ ᱫᱚ ᱵᱟᱠᱚ ᱵᱤᱨᱳᱫᱷᱮᱜᱼᱟ, ᱮᱢᱮᱥᱯᱤ ᱨᱮᱱᱟᱜ ᱡᱟᱦᱟᱸ ᱛᱟᱹᱨᱤᱠᱟ ᱦᱩᱭᱱᱟ ᱚᱱᱟ ᱜᱟᱞᱟᱛ ᱛᱟᱹᱨᱤᱠᱟ ᱦᱩᱭᱱᱟ᱾ ᱜᱚᱨᱢᱮᱱᱴ ᱮ ᱢᱮᱱᱮᱜᱼᱟ ᱠᱤ ᱡᱟᱦᱟᱸᱭ ᱜᱮ ᱥᱴᱳᱨ ᱮ ᱵᱮᱱᱟᱣ ᱫᱟᱲᱮᱭᱟᱜᱼᱟ ᱟᱨ ᱮ ᱫᱚᱦᱚ ᱫᱟᱲᱮᱭᱟᱜᱼᱟ᱾ ᱮᱱᱠᱷᱟᱱ ᱪᱤᱠᱟᱹᱜ ᱠᱟᱱᱟ, ᱨᱤᱞᱟᱭᱮᱱᱥ ᱩᱱᱟᱹᱜ ᱢᱟᱨᱟᱝ ᱠᱤᱥᱟᱹᱬ ᱠᱟᱱᱟᱭ, ᱴᱟᱴᱟ ᱩᱱᱟᱹᱜ ᱢᱟᱨᱟᱝ ᱠᱤᱥᱟᱹᱬ ᱠᱟᱱᱟᱭ, ᱵᱤᱨᱞᱟ ᱩᱱᱟᱹᱜ ᱢᱟᱨᱟᱝ ᱠᱤᱥᱟᱹᱬ ᱠᱟᱱᱟᱭ, ᱩᱱᱤ ᱫᱚ ᱪᱤᱠᱟᱹᱭᱮᱱᱟ, ᱢᱟᱨᱠᱮᱴ ᱠᱷᱚᱱ ᱡᱮᱛᱮ ᱥᱟᱢᱟᱱ ᱠᱚᱢ ᱫᱟᱢ ᱛᱮ ᱦᱟᱛᱟᱣᱟᱭ ᱟᱨ ᱩᱱᱤ ᱫᱚ ᱟᱠᱷᱨᱤᱧ ᱜᱮ ᱵᱟᱭ ᱟᱠᱷᱨᱤᱧᱟ᱾ ᱩᱱᱤ ᱫᱚ ᱠᱳᱞᱰ ᱥᱴᱳᱨ ᱨᱮ ᱫᱚᱦᱚ ᱠᱟᱫᱟ, ᱮᱱᱠᱷᱟᱱ ᱡᱟᱦᱟᱸ ᱛᱤᱥ ᱚᱱᱟ ᱥᱟᱢᱟᱱ ᱨᱮᱱᱟᱜ ᱰᱤᱢᱟᱱᱰ ᱦᱤᱡᱩᱜᱼᱟ, ᱩᱱ ᱥᱚᱢᱚᱭ ᱟᱡ ᱚᱱᱟ ᱠᱷᱚᱱ ᱰᱚᱵᱚᱞ ᱫᱟᱢ ᱛᱮ ᱟᱠᱷᱨᱤᱧᱟ᱾ ᱮᱱᱠᱷᱟᱱ ᱱᱚᱜᱼᱚ ᱱᱚᱰᱮ ᱜᱚᱲᱵᱚᱲ ᱦᱩᱭᱩᱜᱼᱟ, ᱚᱱᱟ ᱠᱟᱨᱚᱱ ᱛᱮᱜᱮ ᱦᱚᱲ ᱵᱟᱠᱚ ᱠᱩᱥᱤᱭᱟᱜ ᱠᱟᱱᱟ᱾ ᱤᱥᱠᱮ ᱵᱟᱫ ᱢᱮᱱᱟᱜᱼᱟ ᱞᱤᱡ ᱥᱤᱥᱴᱮᱢ᱾ ᱢᱟᱲᱟᱝ ᱢᱮᱱᱮᱫ ᱛᱟᱦᱮᱸᱫ ᱪᱷᱳᱴᱟ, ᱡᱟᱦᱟᱸ ᱵᱚᱱ ᱢᱮᱱᱮᱫ ᱢᱤᱫ ᱴᱩᱰᱩ ᱜᱚᱢᱠᱮ ᱛᱤᱠᱤᱱ ᱠᱤᱱ, ᱯᱟᱞᱮᱫ ᱨᱚᱜᱷᱩᱱᱟᱛᱷ ᱜᱚᱢᱠᱮ ᱛᱤᱠᱤᱱ ᱠᱤᱱ ᱢᱮᱱ ᱠᱮᱜᱼᱟ ᱠᱤ ᱪᱷᱳᱴᱟ ᱠᱷᱮᱛᱤ ᱨᱮ ᱢᱟᱡᱟ ᱵᱟᱭ ᱦᱤᱡᱩᱜᱼᱟ ᱡᱚᱵ ᱪᱷᱳᱴᱟ ᱪᱷᱳᱴᱟ ᱴᱩᱠᱲᱟᱹ ᱴᱩᱠᱲᱟᱹ ᱛᱟᱦᱮᱱᱟ᱾ ᱮᱱᱠᱷᱟᱱ ᱜᱚᱨᱢᱮᱱᱴ ᱮ ᱪᱤᱠᱟᱹ ᱠᱮᱜᱼᱟ ᱠᱤ ᱟᱯᱮ ᱡᱮᱛᱮ ᱦᱚᱲ ᱱᱚᱣᱟ ᱦᱟᱥᱟ ᱮᱢ ᱠᱟᱛᱮ ᱢᱤᱫᱴᱤᱡ ᱚᱫᱷᱳᱜᱤᱠ ᱞᱟᱹᱜᱤᱫ, ᱢᱤᱫᱴᱤᱡ ᱠᱨᱤᱥᱤ ᱞᱟᱹᱜᱤᱫ ᱟᱯᱮ ᱯᱮ ᱮᱢ ᱫᱟᱲᱮᱭᱟᱭᱟ, ᱟᱨ ᱩᱱᱤ ᱱᱚᱣᱟ ᱦᱟᱥᱟ ᱨᱮ ᱡᱟᱦᱟᱱᱟᱜ ᱜᱮ ᱪᱟᱥᱟᱭ, ᱟᱨ ᱯᱷᱤᱨ ᱚᱱᱟ ᱨᱮᱱᱟᱜ ᱨᱚᱭᱟᱞᱤᱴᱤ ᱥᱚᱨᱠᱟᱨ ᱦᱚᱸᱭ ᱮᱢᱟᱭᱟ, ᱟᱨ ᱚᱱᱟ ᱨᱮᱱᱟᱜ ᱤᱱᱠᱟᱢ ᱟᱯᱮ ᱦᱚᱸᱯᱮ ᱧᱟᱢᱟ᱾ ᱮᱱᱠᱷᱟᱱ ᱚᱱᱟ ᱦᱤᱥᱟᱹᱵ ᱛᱮ ᱱᱚᱜᱼᱚᱭ ᱡᱟᱦᱟᱱᱟᱜ ᱠᱨᱤᱥᱤ ᱵᱤᱞ ᱠᱚᱠᱚ ᱟᱹᱜᱩ ᱟᱠᱟᱫ, ᱱᱚᱣᱟ ᱠᱚ ᱚᱱᱟ ᱨᱮᱱᱟᱜ ᱦᱤᱥᱥᱟ ᱠᱟᱱᱟ᱾ ᱟᱫᱚ ᱟᱹᱰᱤ ᱟᱹᱰᱤ ᱥᱟᱨᱦᱟᱣ ᱜᱚᱢᱠᱮ, ᱥᱚᱢᱟᱭ ᱜᱚᱢᱠᱮ᱾ ᱵᱟᱹᱠᱤ ᱡᱤᱱᱤᱥ ᱟᱹᱵᱤᱱ ᱜᱟᱞᱢᱟᱨᱟᱣ ᱥᱟᱱᱟ ᱵᱤᱱᱟ ᱳᱯᱮᱱᱞᱤ ᱴᱚᱠ ᱨᱮ, ᱭᱟ ᱡᱟᱦᱟᱸ ᱜᱮ ᱥᱮᱭᱟᱨ ᱥᱟᱱᱟ ᱵᱤᱱᱟ, ᱟᱹᱞᱤᱧᱟᱜ ᱱᱟᱢᱵᱟᱨ ᱢᱮᱱᱟᱜᱼᱟ 9031092112, ᱭᱟ ᱡᱟᱦᱟᱸ ᱨᱮᱜᱮ ᱯᱷᱮᱥᱵᱩᱠ ᱨᱮ, ᱭᱩᱴᱤᱭᱩᱵ ᱜᱚᱴᱟ ᱵᱤᱱ ᱧᱟᱢ ᱫᱟᱲᱮᱭᱟᱜᱼᱟ᱾ ᱤᱵᱷᱮᱱ ᱠᱚᱢᱮᱱᱴ ᱟᱵᱚ ᱱᱚᱰᱮ ᱪᱮᱴ ᱵᱚᱠᱥ ᱨᱮᱦᱚᱸ ᱞᱤᱧ ᱰᱟᱞᱟᱣ ᱠᱟᱱ᱾ ᱛᱚ ᱵᱤ ᱮᱱ ᱦᱮᱢᱵᱨᱚᱢ ᱜᱚᱢᱠᱮ ᱛᱤᱠᱤᱱ ᱮᱱᱟᱝ ᱠᱷᱚᱱ ᱢᱮᱱᱟᱜ ᱠᱤᱱᱟ, ᱱᱩᱠᱤᱱ ᱠᱟᱛᱷᱟ ᱠᱤᱱ ᱫᱚᱦᱚᱭᱟ᱾ ᱵᱟᱫ ᱵᱟᱹᱠᱤ ᱡᱟᱦᱟᱸᱭ ᱦᱚᱲ ᱳᱯᱮᱱᱞᱤ ᱜᱟᱞᱢᱟᱨᱟᱜ ᱥᱟᱱᱟ ᱵᱚᱱᱟ, ᱟᱵᱚ ᱥᱟᱹᱜᱩᱱ ᱫᱟᱨᱟᱢ ᱢᱮᱱᱟᱜᱼᱟ, ᱡᱟᱦᱟᱸ ᱛᱤᱨᱮᱜᱮ ᱯᱮ ᱯᱷᱳᱱ ᱫᱟᱲᱮᱭᱟᱜᱼᱟ᱾ ᱟᱯᱮ ᱯᱮ ᱜᱟᱞᱢᱟᱨᱟᱣ ᱫᱟᱲᱮᱭᱟᱜᱼᱟ᱾ ᱢᱟ ᱡᱚᱦᱟᱨ ᱜᱮ ᱵᱚᱭᱦᱟ᱾ BN Hembrom ᱜᱚᱢᱠᱮ ᱛᱟᱹᱠᱤᱱ ᱴᱷᱮᱱ ᱞᱤᱧ ᱢᱤᱭᱩᱴ ᱦᱚᱪᱚ ᱠᱟᱛᱮ ᱟᱹᱵᱤᱱ ᱵᱤᱱ ᱨᱚᱲᱟ᱾ BN ᱜᱚᱢᱠᱮᱭᱟᱜ ᱟᱣᱟᱡᱽ ᱵᱟᱝ ᱦᱤᱡᱩᱜ ᱠᱟᱱᱟ ᱜᱚᱢᱠᱮ ᱛᱟᱹᱵᱤᱱ᱾ ᱟᱫᱷᱟᱱ ᱠᱚᱫᱚ ᱟᱸᱡᱚᱢ ᱜᱮᱵᱚ ᱦᱤᱡᱩᱜ ᱫᱚ, ᱚᱱᱠᱟ ᱨᱚᱲ ᱵᱟᱠᱚ ᱨᱚᱲᱟ᱾ ᱦᱮᱸ᱾ ᱤᱱᱠᱟᱹ ᱛᱮᱜᱮ ᱵᱚ ᱪᱮᱫᱚᱜᱼᱟ᱾ ᱟᱫᱚ ᱱᱚᱰᱮ ᱠᱤᱱ ᱛᱩᱞ ᱟᱠᱟᱜᱼᱟ, ᱡᱚᱜᱚᱱᱱᱟᱛᱷ ᱦᱮᱢᱵᱨᱚᱢ ᱜᱚᱢᱠᱮ ᱛᱟᱹᱠᱤᱱ ᱴᱷᱮᱱ ᱞᱤᱧ ᱱᱮᱦᱚᱨᱚᱜᱼᱟ, ᱢᱟ ᱟᱹᱵᱤᱱ ᱨᱚᱲ ᱵᱤᱱ᱾ BN Hembrom ᱛᱟᱹᱠᱤᱱᱟᱜ ᱠᱟᱹᱡ ᱯᱮ ᱯᱟᱞᱮᱫ ᱯᱨᱚᱵᱞᱮᱢ ᱦᱩᱭᱩᱜ ᱠᱟᱱᱟ᱾ ᱡᱚᱜᱚᱱᱱᱟᱛᱷ ᱦᱮᱢᱵᱨᱚᱢ ᱜᱚᱢᱠᱮ ᱛᱟᱹᱠᱤᱱ ᱴᱷᱮᱱ ᱞᱤᱧ ᱱᱮᱦᱚᱨᱚᱜᱼᱟ, ᱢᱟ ᱠᱟᱛᱷᱟ ᱫᱚᱦᱚᱭ ᱵᱤᱱ᱾ ᱤᱱᱟᱹ ᱯᱚᱨᱮ ᱨᱟᱛᱤᱠᱟᱱᱛ ᱫᱟᱫᱟ ᱛᱟᱹᱠᱤᱱ ᱦᱚᱸ ᱠᱟᱛᱷᱟ ᱠᱤᱱ ᱫᱚᱦᱚᱭᱟ ᱟᱵᱚ ᱛᱟᱞᱟᱨᱮ᱾ ᱡᱚᱦᱟᱨ ᱜᱮ ᱥᱟᱱᱟᱢ ᱠᱚ᱾ ᱦᱮᱸ, ᱡᱚᱦᱟᱨ, ᱡᱚᱦᱟᱨ᱾ ᱦᱮᱸ, ᱦᱮᱞᱳ᱾ ᱡᱚᱦᱟᱨ ᱜᱮ ᱥᱟᱱᱟᱢ ᱠᱚ᱾ ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱡᱚᱦᱟᱨ, ᱡᱚᱦᱟᱨ᱾ ᱟᱸᱡᱚᱢᱚᱜ ᱠᱟᱱᱟ ᱛᱚ? ᱛᱚ, ᱡᱟᱦᱳ, ᱟᱹᱰᱤ ᱟᱹᱰᱤ ᱥᱟᱨᱦᱟᱣ ᱡᱮ ᱥᱩᱠᱩᱢᱟᱨ ᱜᱚᱢᱠᱮ ᱟᱨ ᱵᱟᱦᱟᱫᱩᱨ ᱥᱚᱨᱮᱱ ᱜᱚᱢᱠᱮ ᱛᱟᱹᱠᱤᱱ ᱦᱚᱸ ᱟᱹᱰᱤ ᱟᱹᱰᱤ ᱥᱟᱨᱦᱟᱣ᱾ ᱡᱟᱦᱳ, ᱵᱟᱦᱟᱫᱩᱨ ᱥᱚᱨᱮᱱ ᱜᱚᱢᱠᱮ ᱛᱟᱹᱠᱤᱱ ᱤᱱᱟᱹᱝ ᱤᱧ ᱠᱩᱥᱤᱭᱟᱠᱤᱱᱟ ᱡᱮ ᱡᱟᱦᱳ, ᱟᱹᱠᱤᱱ ᱢᱤᱫᱴᱟᱝ ᱪᱟᱹᱠᱨᱤ ᱡᱤᱣᱤ ᱦᱩᱭ ᱠᱟᱛᱮ ᱨᱮᱦᱚᱸ ᱡᱮ ᱟᱹᱠᱤᱱ ᱢᱤᱫᱴᱟᱝ ᱵᱮᱯᱟᱨ ᱨᱮ, ᱱᱚᱣᱟ ᱵᱤᱡᱽᱱᱮᱥ ᱨᱮ ᱟᱹᱠᱤᱱ ᱠᱟᱹᱡ ᱫᱷᱮᱭᱟᱱ ᱠᱤᱱ ᱮᱢ ᱟᱠᱟᱫᱼᱟ᱾ ᱵᱟᱝᱠᱷᱟᱱ ᱳᱰᱤᱥᱟ ᱨᱮᱫᱚ ᱢᱤᱫᱴᱟᱝ ᱫᱤᱠᱩ ᱛᱮ ᱢᱤᱫᱴᱟᱝ ᱠᱟᱛᱷᱟ ᱠᱚ ᱢᱮᱱᱟ ᱡᱮ ᱱᱤᱡᱮ ᱵᱚᱧᱪᱤᱞᱮ ᱵᱟᱯᱟᱨᱱᱟ᱾ ᱟᱨ ᱚᱱᱠᱟ ᱤᱫᱤ ᱠᱟᱛᱮ ᱫᱷᱚᱨᱚ ᱡᱮ ᱥᱩᱠᱩᱢᱟᱨ ᱜᱚᱢᱠᱮ ᱛᱟᱹᱠᱤᱱ ᱢᱟᱠᱤᱱ ᱪᱟᱹᱠᱨᱤ ᱟᱠᱟᱫ, ᱡᱟᱦᱟᱸ ᱞᱮᱠᱟ ᱛᱮᱜᱮ ᱟᱹᱠᱤᱱ ᱢᱟᱠᱤᱱ ᱤᱭᱟᱹ, ᱵᱟᱝᱟ, ᱥᱚᱨᱤ, ᱤᱭᱟᱹ ᱵᱟᱦᱟᱫᱩᱨ ᱜᱚᱢᱠᱮ ᱛᱟᱹᱠᱤᱱ ᱡᱟᱦᱟᱸ ᱞᱮᱠᱟ ᱛᱮᱜᱮ ᱟᱹᱠᱤᱱ ᱢᱟᱠᱤᱱ ᱟᱹᱥᱩᱞᱚᱜ ᱠᱟᱱᱟ, ᱢᱤᱫ ᱵᱟᱨ ᱯᱩᱭᱥᱟᱹ ᱠᱤᱱ ᱠᱟᱢᱟᱣᱮᱫᱼᱟ᱾ ᱛᱟ ᱵᱟᱝ, ᱟᱹᱠᱤᱱ ᱡᱟᱦᱳ ᱥᱟᱶᱛᱟ ᱪᱮᱫ ᱞᱮᱠᱟᱛᱮ ᱰᱮᱵᱷᱞᱚᱯᱚᱜᱼᱟ, ᱪᱮᱫ ᱞᱮᱠᱟᱨᱮ ᱩᱱᱱᱚᱛᱤᱜᱼᱟ, ᱚᱱᱟ ᱤᱫᱤ ᱠᱟᱛᱮ ᱟᱹᱠᱤᱱ ᱦᱚᱸ ᱠᱟᱹᱡ ᱢᱮᱫ ᱞᱩᱛᱩᱨ ᱠᱤᱱ ᱮᱢ ᱟᱠᱟᱫᱼᱟ ᱡᱮ ᱟᱹᱠᱤᱱ ᱨᱟᱠᱟᱵᱚᱜ ᱥᱟᱶᱛᱮ ᱟᱨ ᱥᱟᱭᱤᱰ ᱨᱮᱱ ᱠᱤᱱ ᱦᱚᱲ ᱠᱤᱱ ᱥᱟᱵ ᱨᱟᱠᱟᱵ ᱤᱫᱤ ᱠᱚᱣᱟ, ᱚᱱᱟ ᱡᱟᱹᱥᱛᱤ ᱫᱷᱮᱭᱟᱱ ᱠᱤᱱ ᱮᱢ ᱟᱠᱟᱫᱼᱟ᱾ ᱛᱮᱬᱩ ᱵᱮᱯᱟᱨ ᱱᱚᱣᱟ ᱠᱚᱫᱚ, ᱵᱤᱡᱽᱱᱮᱥ ᱠᱚᱫᱚ ᱤᱧ ᱦᱚᱧ ᱠᱩᱥᱤᱭᱟᱜ ᱜᱮᱭᱟ, ᱡᱮ ᱵᱮᱯᱟᱨ ᱟᱵᱚᱣᱟᱜ ᱟᱜᱟᱣ ᱞᱮᱱᱠᱷᱟᱱ ᱥᱟᱶᱛᱟ ᱛᱟᱵᱚᱱᱟ᱾ ᱦᱮᱸ, ᱪᱮᱫ ᱞᱮᱠᱟᱛᱮ ᱡᱮ ᱯᱨᱚᱛᱮᱠ ᱱᱩᱠᱩ ᱫᱤᱠᱩ ᱠᱚ ᱡᱟᱦᱟᱸᱭ ᱠᱚ ᱟᱜᱟᱣ ᱠᱟᱱᱟ ᱛᱮᱦᱮᱧ, ᱩᱱᱠᱩ ᱟᱵᱚᱣᱟᱜ ᱯᱩᱭᱥᱟᱹ ᱛᱮᱜᱮ ᱠᱚ ᱟᱜᱟᱣ ᱠᱟᱱᱟ ᱟᱨ ᱱᱚᱣᱟ ᱵᱮᱯᱟᱨ ᱤᱫᱤ ᱠᱟᱛᱮ ᱜᱮᱠᱚ ᱟᱜᱟᱣ ᱠᱟᱱᱟ᱾ ᱛᱮᱬᱩ ᱚᱱᱟ ᱤᱫᱤ ᱠᱟᱛᱮ ᱡᱮ ᱡᱷᱚᱛᱚ ᱦᱚᱲ ᱴᱷᱮᱱ ᱟᱵᱚ ᱢᱟᱱᱮ ᱟᱵᱚ ᱥᱟᱶᱛᱟ ᱨᱮ ᱡᱷᱚᱛᱚ ᱦᱚᱲ ᱠᱟᱹᱡ ᱚᱱᱠᱟ ᱴᱟᱠᱟ ᱯᱩᱭᱥᱟᱹ ᱠᱚᱛᱮ ᱠᱟᱹᱡ ᱠᱚ ᱢᱟᱦᱨᱚᱠ ᱫᱷᱟᱨᱟ ᱜᱮᱭᱟ᱾ ᱟᱫᱚ ᱠᱟᱹᱡ ᱯᱩᱭᱥᱟᱹ ᱯᱚᱛᱨᱚ ᱠᱚ ᱛᱟᱦᱮᱱ ᱠᱷᱟᱱ ᱵᱮᱯᱟᱨ ᱥᱮᱱ ᱦᱚᱸ ᱠᱟᱹᱡ ᱢᱚᱱᱮ ᱫᱚᱭ ᱜᱚᱦᱚᱲ ᱜᱮᱭᱟ᱾ ᱛᱚ ᱯᱩᱭᱥᱟᱹ ᱚᱠᱚᱭᱟᱜ ᱵᱟᱝ ᱛᱟᱦᱮᱱ ᱠᱷᱟᱱ ᱩᱱᱠᱩ ᱠᱟᱢ ᱠᱩᱥᱤᱡ ᱠᱟᱛᱮ ᱠᱚ ᱫᱩᱲᱩᱵ ᱛᱷᱤᱨ ᱠᱚᱜ ᱠᱟᱱᱟ᱾ ᱟᱨ ᱛᱮᱬᱩ ᱠᱚᱢ ᱯᱩᱭᱥᱟᱹ ᱛᱮᱦᱚᱸ ᱪᱮᱫ ᱞᱮᱠᱟᱨᱮ ᱠᱟᱹᱡ ᱵᱮᱯᱟᱨ ᱢᱟᱱᱮ ᱦᱩᱭ ᱫᱟᱲᱮᱭᱟᱜᱼᱟ, ᱚᱱᱠᱟᱱ ᱴᱟᱭᱤᱯ ᱠᱟᱹᱡ ᱥᱟᱡᱮᱥᱚᱱ ᱠᱚᱦᱚᱸ ᱠᱟᱹᱡ ᱮᱢ ᱦᱩᱭ ᱞᱮᱱᱠᱷᱟᱱ ᱦᱚᱸ ᱱᱟᱯᱟᱭ ᱠᱚᱜᱼᱟ᱾ ᱛᱚ ᱡᱮᱢᱛᱤ ᱡᱟᱦᱟᱸᱭ ᱜᱮ ᱢᱟᱱᱮ ᱵᱮᱠᱟᱨ ᱫᱚ ᱟᱞᱚ ᱵᱚ ᱛᱟᱦᱮᱱ ᱢᱟ, ᱡᱟᱦᱟᱱᱟᱜ ᱵᱟᱝ ᱡᱟᱦᱟᱱᱟᱜ ᱢᱤᱫᱴᱟᱝ ᱤᱱᱠᱚᱢ ᱱᱚᱝᱠᱟ ᱵᱮᱯᱟᱨ ᱟᱠᱟᱨ ᱛᱮ ᱯᱚᱭᱥᱟ ᱵᱚ ᱨᱳᱡᱽᱜᱟᱨ ᱫᱟᱲᱮᱭᱟᱜ ᱢᱟ, ᱚᱱᱟᱜᱮ ᱠᱟᱛᱷᱟ ᱫᱚ᱾ ᱟᱨ ᱱᱚᱣᱟ ᱜᱮ ᱠᱟᱹᱴᱤᱡ ᱛᱟᱞᱟᱝ ᱥᱟᱡᱮᱥᱚᱱ ᱠᱟᱹᱡ ᱵᱚ ᱮᱢ ᱵᱟᱲᱟ ᱞᱮᱠᱷᱟᱱ ᱜᱟᱱ ᱠᱚᱜᱼᱟ ᱢᱮᱱᱛᱮᱧ ᱵᱷᱟᱹᱵᱤ ᱠᱮᱜᱼᱟ᱾ ᱛᱚ ᱤᱧ ᱯᱟᱦᱴᱟ ᱠᱷᱚᱱ ᱫᱚ ᱡᱟᱦᱳᱠ ᱱᱤᱱᱟᱹᱜ ᱜᱮ ᱦᱟᱸᱜ ᱞᱤᱧ ᱟᱹᱰᱤ ᱟᱹᱰᱤ ᱥᱟᱨᱦᱟᱣ ᱡᱚᱜᱚᱱᱱᱟᱛᱷ ᱫᱟᱫᱟ᱾ ᱠᱚᱢ ᱤᱱᱵᱷᱮᱥᱴᱢᱮᱱᱴ ᱛᱮ ᱚᱱᱮ ᱮᱱᱟᱝ ᱵᱚᱱ ᱞᱟᱹᱭ ᱠᱮᱫ, ᱡᱟᱦᱟᱸ ᱞᱮᱠᱟ ᱱᱚᱜᱼᱚᱭ ᱥᱚᱵᱽᱡᱤ ᱠᱚ ᱱᱤᱛᱚᱜ ᱠᱚᱢ ᱤᱱᱵᱷᱮᱥᱴᱢᱮᱱᱴ ᱛᱮ ᱢᱤᱫᱴᱤᱡ ᱵᱤᱡᱽᱱᱮᱥ ᱞᱤᱧ ᱞᱟᱹᱭ ᱟᱯᱮ ᱠᱟᱱᱟ᱾ ᱢᱟᱨᱠᱮᱴ ᱨᱮ ᱡᱮᱛᱮ ᱠᱷᱚᱱ ᱦᱟᱭᱮᱥᱴ ᱰᱤᱢᱟᱱᱰ ᱢᱮᱱᱟᱜᱼᱟ, ᱢᱤᱫᱴᱤᱡ ᱵᱤᱡᱽᱱᱮᱥ ᱢᱮᱱᱟᱜᱼᱟ ᱫᱷᱩᱱᱤᱭᱟᱹ ᱯᱟᱛᱛᱟ᱾ ᱫᱷᱩᱱᱤᱭᱟᱹ ᱯᱟᱛᱛᱟ ᱪᱟᱥ ᱡᱟᱹᱥᱛᱤ ᱫᱚ ᱡᱚᱛᱚᱱ ᱵᱟᱹᱱᱩᱜ ᱟᱹᱱᱤᱡ, ᱞᱮᱠᱤᱱ ᱫᱷᱩᱱᱤᱭᱟᱹ ᱯᱟᱛᱛᱟ ᱫᱚ ᱯᱩᱨᱟᱹ 12 ᱢᱟᱥ 5 ᱴᱟᱠᱟ ᱛᱚᱞ ᱛᱮᱜᱮ ᱟᱹᱠᱷᱨᱤᱧᱚᱜᱼᱟ᱾ ᱢᱚᱛᱞᱚᱵ ᱠᱤᱞᱳ ᱯᱟᱲᱟᱜᱼᱟ ᱛᱟᱵᱤᱱ 40 ᱨᱩᱯᱤᱭᱟ ᱠᱮ ᱟᱥᱯᱟᱥ, 40 ᱥᱮ 50 ᱨᱩᱯᱤᱭᱟ ᱢᱟᱱᱰᱤ ᱨᱮᱴ ᱠᱟᱱᱟ᱾ ᱢᱟᱱᱮ ᱟᱹᱵᱤᱱ ᱠᱚ ᱮᱢᱟ ᱵᱤᱱᱟ, ᱟᱹᱵᱤᱱ ᱴᱷᱮᱱ ᱠᱷᱚᱱ ᱠᱚ ᱦᱟᱛᱟᱣᱟ, ᱢᱟᱱᱮ 12 ᱢᱟᱥ᱾ ᱟᱨ ᱱᱤᱛᱚᱜᱟᱜ ᱫᱤᱱ ᱨᱮᱫᱚ ᱫᱷᱩᱱᱤᱭᱟᱹ ᱯᱟᱛᱟ ᱨᱮᱱᱟᱜ ᱨᱮᱴ 120 ᱨᱩᱯᱤᱭᱟ ᱠᱤᱞᱳ ᱯᱟᱲᱟᱜᱼᱟ᱾ ᱮᱱᱠᱷᱟᱱ ᱱᱚᱣᱟ ᱫᱚ ᱱᱚᱝᱠᱟᱱ ᱫᱷᱩᱱᱤᱭᱟᱹ ᱯᱟᱛᱟ ᱫᱚ ᱦᱟᱢᱮᱥᱟ ᱟᱹᱵᱤᱱ ᱠᱚᱢ ᱯᱩᱭᱥᱟᱹ ᱛᱮ 20 ᱴᱟᱠᱟ, 30 ᱴᱟᱠᱟ ᱭᱟ 500 ᱴᱟᱠᱟ ᱨᱮᱱᱟᱜ ᱦᱚᱸ ᱛᱚᱲᱟ ᱵᱤᱱ ᱠᱤᱨᱤᱧᱟ ᱥᱮ, ᱟᱨ ᱡᱩᱫᱤ ᱚᱱᱟ ᱵᱤᱱ ᱡᱚᱛᱚᱱ ᱠᱮᱭᱟ, ᱮᱱᱠᱷᱟᱱ ᱜᱮ ᱟᱹᱵᱤᱱ ᱦᱟᱨᱮᱠ ᱥᱚᱯᱛᱟ ᱛᱟᱵᱤᱱ ᱚᱰᱚᱠᱚᱜᱼᱟ᱾ ᱟᱨ ᱢᱤᱫ ᱫᱷᱟᱣ ᱡᱩᱫᱤ ᱚᱱᱟ ᱵᱤᱱ ᱨᱮᱜᱩᱞᱟᱨᱟᱭᱤᱡᱽ ᱠᱮᱭᱟ, ᱮᱱᱠᱷᱟᱱ ᱱᱚᱣᱟ ᱫᱚ ᱥᱟᱦᱟᱨ ᱨᱮ ᱵᱤᱱ ᱟᱹᱜᱩ ᱞᱮᱠᱷᱟᱱ ᱜᱮ, ᱭᱟ ᱡᱟᱦᱟᱸ ᱛᱤᱱᱟᱹᱜ ᱜᱮ ᱱᱚᱝᱠᱟ ᱟᱹᱰᱤ ᱦᱚᱲ ᱢᱮᱱᱟ ᱠᱚ ᱢᱟᱨᱠᱮᱴ ᱵᱟᱹᱱᱩᱜ ᱟᱹᱱᱤᱡ᱾ ᱮᱱᱠᱷᱟᱱ ᱢᱟᱨᱠᱮᱴ ᱵᱟᱹᱱᱩᱜ ᱠᱷᱟᱱ ᱫᱚ ᱢᱟᱨᱠᱮᱴ ᱞᱤᱧ ᱞᱟᱹᱭ ᱟᱯᱮ ᱠᱟᱱᱟ, ᱟᱹᱰᱤ ᱥᱤᱢᱯᱚᱞ ᱜᱮᱭᱟ᱾ ᱟᱹᱵᱤᱱ ᱡᱮᱛᱮ ᱠᱷᱚᱱ ᱢᱟᱲᱟᱝ ᱵᱤᱡᱽᱱᱮᱥ ᱵᱤᱱ ᱟᱬᱜᱚᱱ ᱠᱷᱟᱱ ᱟᱹᱵᱤᱱᱟᱜ ᱢᱤᱫᱴᱤᱡ ᱟᱭᱰᱤᱭᱳᱞᱚᱡᱤ ᱠᱞᱤᱭᱟᱨ ᱦᱩᱭᱩᱜ ᱢᱟ᱾ ᱮᱱᱟᱝ ᱨᱮᱵᱚᱱ ᱢᱮᱱ ᱠᱮᱜᱼᱟ ᱯᱮᱭᱟ ᱫᱟᱲᱮ ᱞᱟᱜᱟᱜᱼᱟ, ᱥᱟᱨᱤᱨᱤᱠ, ᱢᱟᱱᱥᱤᱠ ᱟᱨ ᱟᱨᱛᱷᱤᱠ᱾ ᱟᱨᱛᱷᱤᱠ ᱡᱩᱫᱤ ᱠᱚᱢ ᱜᱮᱭᱟ, ᱮᱱᱠᱷᱟᱱ ᱢᱟᱱᱥᱤᱠ ᱟᱨ ᱥᱟᱨᱤᱨᱤᱠ ᱢᱮᱦᱱᱚᱛ ᱡᱟᱹᱥᱛᱤ ᱦᱩᱭᱩᱜᱼᱟ, ᱴᱷᱤᱠ ᱜᱮᱭᱟ? ᱢᱟᱱᱥᱤᱠ ᱨᱮᱫᱚ ᱦᱩᱭᱩᱜ ᱠᱟᱱᱟ ᱥᱠᱤᱞ ᱣᱟᱨᱠ, ᱟᱨ ᱯᱷᱤᱡᱤᱠᱟᱞ ᱣᱟᱨᱠ ᱡᱟᱦᱟᱸ ᱦᱩᱭᱩᱜ ᱠᱟᱱᱟ, ᱱᱚᱣᱟ ᱫᱚ ᱟᱹᱵᱤᱱ ᱢᱤᱫ ᱡᱟᱭᱜᱟ ᱠᱷᱚᱱ 100 ᱡᱟᱭᱜᱟ ᱪᱟᱞᱟᱜ ᱦᱚᱲᱢᱚ ᱫᱟᱲᱮ᱾ ᱱᱚᱣᱟ ᱯᱮᱭᱟ ᱡᱤᱱᱤᱥ ᱨᱮᱱᱟᱝ ᱱᱚᱣᱟ ᱡᱮᱛᱮ, ᱟᱜᱟᱨ ᱟᱹᱵᱤᱱ ᱴᱷᱮᱱ ᱤᱠᱳᱱᱚᱢᱤᱠᱞᱤ ᱫᱟᱲᱮ ᱵᱟᱹᱱᱩᱜ ᱟᱹᱱᱤᱡ, ᱮᱱᱠᱷᱟᱱ ᱟᱹᱵᱤᱱ ᱥᱠᱤᱞ ᱨᱮᱱᱟᱝ ᱫᱟᱲᱮ ᱵᱤᱱ ᱫᱮᱠᱷᱟᱣ ᱫᱟᱲᱮᱭᱟᱜᱼᱟ, ᱭᱟ ᱟᱹᱵᱤᱱ ᱯᱷᱤᱡᱤᱠᱟᱞ ᱨᱮᱱᱟᱝ ᱫᱟᱲᱮ ᱵᱤᱱ ᱫᱮᱠᱷᱟᱣ ᱫᱟᱲᱮᱭᱟᱜᱼᱟ᱾ ᱮᱱᱠᱷᱟᱱ ᱛᱮᱦᱮᱧ ᱢᱟᱱ ᱞᱤᱭᱟᱹ ᱨᱮᱱᱟᱜ ᱠᱟᱛᱷᱟ ᱠᱟᱱᱟ, ᱛᱮᱦᱮᱧ ᱨᱟᱡᱽᱱᱚᱜᱚᱨ ᱨᱤᱱᱤᱡ ᱦᱚᱲ ᱠᱟᱱᱟᱭ, ᱢᱤᱫᱴᱤᱡ ᱠᱚᱲᱟ ᱜᱤᱫᱽᱨᱟᱹ, ᱩᱱᱤ ᱫᱷᱩᱱᱤᱭᱟᱹ ᱪᱮᱫ ᱞᱮᱠᱟᱛᱮ ᱟᱹᱠᱷᱨᱤᱧᱟᱭ? ᱢᱟᱱ ᱞᱤᱭᱟᱹ ᱩᱱᱤ 500 ᱴᱟᱠᱟ ᱨᱮᱱᱟᱝ ᱜᱮ ᱫᱷᱩᱱᱤᱭᱟᱹᱭ ᱪᱟᱥ ᱠᱮᱜᱼᱟ᱾ ᱩᱱᱤ ᱪᱮᱫ ᱮ ᱪᱤᱠᱟᱹ ᱫᱟᱲᱮᱭᱟᱜᱼᱟ? ᱡᱮᱛᱮ ᱠᱷᱚᱱ ᱢᱟ ᱵᱟᱲᱟᱭᱟᱵᱚᱱ ᱫᱷᱩᱱᱤᱭᱟᱹ ᱨᱮᱱᱟᱜ ᱫᱟᱢ ᱡᱟᱢᱥᱮᱫᱽᱯᱩᱨ ᱥᱟᱦᱟᱨ ᱨᱮ 40 ᱴᱟᱠᱟ ᱪᱟᱞᱟᱜ ᱠᱟᱱᱟ᱾ ᱢᱟᱨᱠᱮᱴ ᱨᱮ 60 ᱨᱩᱯᱤᱭᱟ ᱠᱤᱞᱳ ᱠᱚ ᱟᱹᱠᱷᱨᱤᱧᱟ, ᱞᱮᱠᱤᱱ ᱢᱟᱱᱰᱤ ᱨᱮᱫᱚ 40 ᱴᱟᱠᱟ ᱛᱮ ᱮᱢ ᱦᱩᱭᱩᱜᱼᱟ, ᱛᱟᱠᱤ ᱩᱱᱠᱩ ᱟᱨᱦᱚᱸ 5-10 ᱨᱩᱯᱤᱭᱟ ᱟᱠᱚ ᱠᱚ ᱞᱟᱵᱷᱟ᱾ ᱩᱱᱤ ᱰᱟᱭᱨᱮᱠᱴ ᱢᱟᱱᱰᱤ ᱨᱮ ᱵᱟᱝ ᱤᱫᱤ ᱠᱟᱛᱮ ᱡᱟᱢᱥᱮᱫᱽᱯᱩᱨ ᱨᱮ ᱠᱚᱢ ᱥᱮ ᱠᱚᱢ 50 ᱴᱤ ᱜᱟᱱ ᱥᱚᱵᱽᱡᱤ ᱫᱚᱠᱟᱱ ᱨᱮ ᱡᱩᱫᱤ ᱞᱤᱥᱴ ᱟᱣᱩᱴ ᱠᱚᱣᱟᱭ, ᱠᱟᱨᱟᱱᱰᱤ ᱨᱮ ᱢᱮᱱᱟᱜᱼᱟ, ᱥᱩᱱᱫᱚᱨᱱᱚᱜᱚᱨ ᱨᱮ ᱢᱮᱱᱟᱜᱼᱟ, ᱦᱟᱛᱟ ᱨᱮ ᱢᱮᱱᱟᱜᱼᱟ, ᱤᱵᱷᱮᱱ ᱟᱨᱚ ᱱᱚᱛᱮ ᱵᱟᱡᱟᱨ ᱥᱮᱫ ᱵᱤᱥᱱᱩᱯᱩᱨ, ᱜᱚᱴᱟ ᱱᱚᱣᱟ ᱠᱚᱨᱮ ᱫᱚᱠᱟᱱ ᱢᱮᱱᱟᱜᱼᱟ᱾ ᱡᱩᱫᱤ ᱡᱮᱛᱮ ᱫᱚᱠᱟᱱ ᱨᱮ ᱡᱩᱫᱤ 1-1 ᱠᱤᱞᱳ ᱦᱚᱸ ᱥᱮᱛᱟᱜ ᱨᱮ ᱤᱫᱤ ᱦᱚᱴᱚ ᱟᱠᱚᱣᱟᱭ ᱥᱟᱭᱠᱮᱞ ᱛᱮ, ᱡᱩᱫᱤ ᱥᱟᱭᱠᱮᱞ ᱛᱮ ᱥᱮᱛᱟᱜ ᱨᱮ ᱤᱫᱤ ᱦᱚᱴᱚ ᱟᱠᱚᱣᱟᱭ, ᱮᱱᱠᱷᱟᱱ ᱩᱱᱠᱩ ᱛᱩᱨᱟᱹᱱᱛ ᱯᱩᱭᱥᱟᱹ ᱠᱚ ᱮᱢᱟᱭᱟ᱾ ᱟᱨ ᱩᱱᱤ 40 ᱴᱟᱠᱟ ᱛᱮ ᱩᱱᱠᱩ ᱡᱩᱫᱤ ᱦᱚᱸ ᱮᱢᱟ ᱠᱚᱣᱟ, ᱢᱟᱱᱮ ᱵᱟᱠᱷᱟᱱ 30 ᱴᱟᱠᱟ ᱛᱮ ᱦᱚᱸ ᱮᱢᱟ ᱠᱚᱣᱟ, ᱮᱱᱠᱷᱟᱱ ᱩᱱᱤ ᱛᱩᱨᱟᱹᱱᱛ ᱛᱩᱨᱟᱹᱱᱛ ᱯᱩᱭᱥᱟᱹ ᱦᱚᱸᱭ ᱧᱟᱢᱟ᱾ ᱱᱚᱝᱠᱟ ᱜᱮ ᱢᱮᱱᱟᱜᱼᱟ, ᱪᱷᱳᱴᱟ ᱪᱷᱳᱴᱟ ᱵᱤᱡᱽᱱᱮᱥ ᱠᱷᱚᱱ ᱵᱚᱱ ᱤᱭᱟᱹ ᱫᱟᱲᱮᱭᱟᱜᱼᱟ᱾ ᱢᱤᱫᱴᱤᱡ ᱯᱨᱚᱰᱟᱠᱴ, ᱢᱤᱫᱴᱤᱡ ᱨᱮ ᱫᱷᱮᱭᱟᱱ ᱮᱢ ᱢᱟ, ᱟᱹᱰᱤ ᱰᱷᱮᱨ ᱯᱨᱚᱰᱟᱠᱴ ᱨᱮᱫᱚ ᱫᱷᱮᱭᱟᱱ ᱵᱟᱝᱟ᱾ ᱡᱩᱫᱤ ᱠᱚᱢ ᱯᱩᱭᱥᱟᱹ ᱢᱮᱱᱟᱜᱼᱟ, ᱮᱱᱠᱷᱟᱱ ᱢᱤᱫᱴᱤᱡ ᱯᱨᱚᱰᱟᱠᱴ ᱠᱷᱚᱱ ᱟᱵᱚ ᱟᱜᱮ ᱵᱟᱲᱦᱟᱜ ᱫᱚᱨᱠᱟᱨᱚᱜ ᱠᱟᱱᱟ, ᱚᱴᱳᱢᱮᱴᱤᱠᱞᱤ ᱱᱚᱣᱟ ᱥᱟᱠᱥᱮᱥ ᱦᱩᱭᱩᱜᱼᱟ᱾ ᱟᱨ ᱟᱹᱞᱤᱧ ᱦᱚᱸ ᱢᱟᱲᱟᱝ ᱞᱤᱧ ᱟᱹᱠᱷᱨᱤᱧ ᱵᱟᱲᱟ ᱟᱠᱟᱫᱼᱟ, ᱡᱟᱦᱟᱸ ᱞᱮᱠᱟ ᱪᱷᱳᱞᱟ ᱠᱚᱞᱤᱧ ᱟᱹᱠᱷᱨᱤᱧ ᱟᱠᱟᱫᱼᱟ᱾ ᱟᱹᱞᱤᱧ ᱥᱴᱮᱥᱚᱱ ᱠᱷᱚᱱ ᱞᱤᱧ ᱟᱹᱜᱩᱭ ᱛᱟᱦᱮᱸᱫ ᱟᱨ ᱠᱚᱨᱚᱱᱰᱤ ᱪᱚᱠ ᱨᱮᱞᱤᱧ ᱟᱹᱠᱷᱨᱤᱧ ᱛᱟᱦᱮᱸᱫ᱾ 100 ᱴᱟᱠᱟ ᱨᱮᱱᱟᱝ ᱪᱷᱳᱞᱟ ᱞᱤᱧ ᱟᱹᱜᱩᱭ ᱛᱟᱦᱮᱸᱫ, ᱚᱱᱟ ᱫᱟᱨᱮ ᱪᱷᱳᱞᱟ, ᱟᱨ ᱠᱚᱢ ᱥᱮ ᱠᱚᱢ 300 ᱴᱟᱠᱟ ᱞᱤᱧ ᱠᱟᱢᱟᱣ ᱛᱟᱦᱮᱸᱫ᱾ ᱟᱨ ᱯᱷᱤᱨ ᱥᱠᱩᱞ ᱞᱤᱧ ᱟᱨᱦᱚᱸ ᱥᱮᱛᱟᱜ ᱵᱮᱲᱟ ᱫᱚ ᱥᱠᱩᱞ ᱞᱤᱧ ᱪᱟᱞᱟᱜ ᱛᱟᱦᱮᱸᱫ᱾ ᱫᱚᱯᱚᱦᱚᱨ ᱠᱷᱚᱱ ᱟᱹᱭᱩᱵ 4 ᱵᱟᱡᱮ ᱞᱤᱧ ᱠᱟᱹᱢᱤ ᱤᱭᱟᱹ ᱛᱟᱦᱮᱸᱫ, ᱥᱮᱛᱟᱜ ᱥᱠᱩᱞ ᱛᱟᱦᱮᱸᱜᱼᱟ ᱛᱚ ᱟᱞᱮᱭᱟᱜ ᱢᱟ, ᱠᱷᱟᱱ ᱚᱱᱟ ᱠᱚᱨᱚᱱᱰᱤ ᱪᱚᱠ ᱞᱤᱧ ᱫᱩᱲᱩᱵ ᱠᱚᱜ ᱛᱟᱦᱮᱸᱫ᱾ ᱤᱥᱠᱮ ᱵᱟᱫ ᱟᱹᱰᱤ ᱜᱟᱱ ᱚᱱᱠᱟ ᱜᱮ ᱡᱚᱱᱰᱨᱟ ᱠᱚᱵᱚᱱ ᱟᱹᱠᱷᱨᱤᱧ ᱫᱟᱲᱮᱭᱟᱜᱼᱟ ᱠᱚᱢ ᱯᱩᱭᱥᱟᱹ ᱛᱮ, ᱢᱟᱱᱮ ᱟᱹᱰᱤ ᱠᱚᱢ ᱠᱚᱢ, 10 ᱠᱤᱞᱳ, 5 ᱠᱤᱞᱳ᱾ ᱟᱨ ᱱᱤᱛᱚᱜᱟᱜ ᱰᱮᱴ ᱨᱮ ᱚᱱᱟ ᱠᱚ ᱡᱚᱢ ᱜᱮᱭᱟ ᱠᱚ ᱦᱚᱲ, ᱡᱚᱱᱰᱨᱟ ᱡᱚᱢ ᱜᱮᱭᱟ᱾ ᱟᱹᱰᱤ ᱜᱟᱱ ᱚᱱᱠᱟᱱᱟᱜ ᱡᱤᱱᱤᱥ ᱢᱮᱱᱟᱜᱼᱟ ᱡᱟᱦᱟᱸ ᱢᱟᱨᱠᱮᱴ ᱨᱮ ᱥᱤᱝᱜᱮᱞ ᱯᱨᱚᱰᱟᱠᱴ ᱠᱟᱱᱟ, ᱚᱱᱟ ᱵᱚᱱ ᱟᱹᱠᱷᱨᱤᱧ ᱫᱟᱲᱮᱭᱟᱜᱼᱟ᱾ ᱟᱫᱚ ᱪᱚᱞᱚ, ᱟᱹᱰᱤ ᱟᱹᱰᱤ ᱥᱟᱨᱦᱟᱣ᱾ ᱵᱟᱠᱤ ᱵᱮᱥᱤᱠ ᱡᱟᱱᱠᱟᱨᱤ ᱫᱚᱵᱚᱱ ᱮᱯᱮᱢ ᱵᱟᱠᱟᱭ ᱜᱮᱵᱚᱱ ᱛᱟᱦᱮᱱᱟ᱾ ᱦᱟᱨᱮᱠ ᱥᱚᱱᱤᱵᱟᱨ ᱱᱚᱣᱟ ᱵᱤᱡᱽᱱᱮᱥ ᱢᱚᱰᱮᱞ ᱤᱫᱤ ᱠᱟᱛᱮ ᱛᱮ ᱜᱟᱞᱢᱟᱨᱟᱣ ᱦᱩᱭᱩᱜ ᱠᱟᱱᱟ᱾ ᱟᱨ 7:45 ᱠᱷᱚᱱ ᱫᱚ ᱟᱨ ᱵᱟᱠᱤ ᱪᱷᱮᱛᱨᱚ ᱨᱮᱫᱚ ᱟᱞᱟᱜᱽ ᱟᱞᱟᱜᱽ ᱠᱟᱹᱢᱤ ᱦᱩᱭᱩᱜ ᱠᱟᱱᱟ᱾ ᱠᱷᱟᱱ ᱪᱚᱞᱚ, ᱱᱤᱛᱚᱜ ᱫᱚ ᱢᱮᱱᱟᱜ ᱠᱤᱱᱟ ᱨᱟᱛᱤᱠᱟᱱᱛ ᱫᱟᱫᱟ ᱛᱟᱹᱠᱤᱱ, ᱱᱩᱠᱤᱱ ᱦᱚᱸ ᱢᱤᱫ ᱵᱟᱨ ᱠᱟᱛᱷᱟ ᱟᱵᱚ ᱛᱟᱞᱟ ᱨᱮᱠᱤᱱ ᱞᱟᱹᱭᱟ᱾ ᱢᱟ ᱫᱟᱫᱟ, ᱢᱤᱭᱩᱴ ᱦᱚᱪᱚ ᱵᱤᱱ ᱟᱨ ᱠᱟᱛᱷᱟ ᱨᱚᱲ ᱞᱟᱹᱭ᱾ ᱦᱚᱸ, ᱥᱟᱱᱟᱢ ᱠᱚᱜᱮ ᱡᱚᱦᱟᱨ ᱛᱟᱵᱚ᱾ ᱡᱚᱦᱟᱨ, ᱡᱚᱦᱟᱨ ᱫᱟᱫᱟ᱾ ᱟᱫᱚ ᱟᱹᱞᱤᱧᱟᱜ ᱛᱮᱦᱮᱧ ᱫᱚ ᱢᱮᱱ ᱨᱮᱱᱟᱜ ᱠᱟᱛᱷᱟ ᱫᱚ ᱱᱟᱦᱟᱜ ᱟᱹᱛᱩ ᱴᱚᱞᱟ ᱤᱫᱤ ᱠᱟᱛᱮ ᱫᱚ, ᱱᱚᱜᱼᱚᱭ ᱢᱟᱹᱡᱷᱤ ᱢᱟᱯᱟᱧᱡᱤ ᱠᱟᱛᱷᱟ ᱤᱫᱤ ᱠᱟᱛᱮ ᱢᱤᱫ ᱵᱟᱨ ᱠᱟᱛᱷᱟ ᱱᱟᱦᱟᱜ᱾ ᱢᱟᱱᱮ ᱟᱵᱚ ᱟᱹᱛᱩ ᱴᱚᱞᱟ ᱨᱮ ᱱᱚᱝᱠᱟ ᱟᱠᱟᱱᱟ, ᱱᱤᱛᱚᱜ ᱫᱚ ᱟᱹᱛᱩ ᱨᱮᱱ ᱠᱚᱲᱟ ᱜᱤᱫᱽᱨᱟᱹ ᱠᱚ ᱡᱟᱦᱟᱸᱭ ᱠᱚ ᱚᱞ ᱯᱟᱲᱦᱟᱜ ᱠᱟᱱ ᱛᱟᱵᱚᱱᱟ ᱟᱨ ᱵᱮᱠᱟᱨ ᱢᱮᱱᱟᱜ ᱠᱚᱣᱟ, ᱩᱱᱠᱩ ᱠᱚ ᱪᱮᱛᱟᱱ ᱨᱮ ᱞᱟᱜᱟᱢ ᱜᱮ ᱵᱟᱹᱱᱩᱜ ᱟᱱᱟ᱾ ᱢᱟᱱᱮ ᱛᱤᱥ ᱠᱚ ᱦᱟᱴ ᱠᱚ ᱪᱟᱞᱟᱜᱼᱟ, ᱛᱤᱨᱮ ᱪᱮᱫ ᱠᱚ ᱪᱤᱠᱟᱹᱭᱟ, ᱪᱮᱫ ᱠᱚ ᱨᱟᱹᱥᱠᱟᱹᱜᱼᱟ, ᱪᱮᱫ ᱠᱚ ᱪᱤᱠᱟᱹᱭᱟ, ᱚᱱᱟ ᱨᱮᱱᱟᱜ ᱠᱳᱭ ᱠᱚᱱᱴᱨᱳᱞ ᱜᱮ ᱵᱟᱹᱱᱩᱜ ᱛᱟᱠᱚᱣᱟ᱾ ᱮᱱᱠᱷᱟᱱ ᱫᱚ ᱡᱩᱫᱤ ᱰᱤᱥᱤᱯᱞᱤᱱ ᱵᱟᱹᱱᱩᱜ ᱟᱱᱟ, ᱮᱱᱠᱷᱟᱱ ᱫᱚ ᱱᱩᱭ ᱢᱟᱹᱡᱷᱤ ᱢᱟᱯᱟᱧᱡᱤ ᱪᱮᱫ ᱦᱚᱸ ᱵᱟᱠᱚ ᱢᱮᱱ ᱫᱟᱲᱮᱭᱟᱠᱚᱣᱟ ᱩᱱᱠᱩ ᱜᱤᱫᱽᱨᱟᱹ᱾ ᱮᱱᱠᱷᱟᱱ ᱟᱹᱵᱤᱱ ᱴᱨᱮᱱᱤᱝ ᱵᱤᱱ ᱮᱢᱟᱭᱟ ᱚᱠᱟᱨᱮ? ᱦᱚᱲᱮ ᱠᱟᱹᱢᱤᱭᱟ ᱪᱮᱫ ᱞᱮᱠᱟᱨᱮ? ᱟᱭᱳᱼᱵᱟᱵᱟ ᱯᱟᱨᱮᱥᱟᱱ ᱪᱟᱵᱟ ᱟᱠᱟᱱᱟ ᱠᱚ, ᱩᱱᱠᱩ ᱜᱤᱫᱽᱨᱟᱹ ᱯᱤᱫᱽᱨᱟᱹ ᱦᱟᱱᱛᱮ ᱱᱟᱛᱮ ᱪᱮᱫ ᱞᱮᱠᱟᱨᱮ ᱟᱹᱥᱩᱞ ᱠᱚᱣᱟ ᱠᱚ, ᱩᱱᱠᱩ ᱵᱮᱥᱛᱚ ᱨᱮᱠᱚ ᱛᱟᱦᱮᱸ᱾ ᱢᱮᱱᱠᱷᱟᱱ ᱚᱞᱚᱜ ᱜᱤᱫᱽᱨᱟᱹ ᱚᱞᱚᱜ ᱧᱩᱛᱩᱢ ᱛᱮ, ᱵᱟᱠᱷᱟᱱ ᱵᱮᱠᱟᱨ ᱟᱠᱟᱱ ᱦᱟᱨᱟ ᱛᱚᱨᱟ ᱡᱩᱣᱟᱹᱱ ᱠᱚᱲᱟ ᱠᱩᱲᱤ ᱜᱤᱫᱽᱨᱟᱹ ᱠᱚ, ᱩᱱᱠᱩ ᱟᱠᱚᱣᱟᱜ ᱢᱚᱥᱛᱤ ᱨᱮ ᱮᱠᱫᱚᱢ ᱚᱠᱟᱨᱮ ᱥᱯᱳᱨᱴ ᱠᱮᱫ ᱜᱮᱭᱟ, ᱚᱠᱟᱨᱮ ᱡᱟᱛᱨᱟ ᱠᱮᱜᱼᱟ, ᱚᱠᱟᱨᱮ ᱯᱟᱛᱟ ᱠᱮᱜᱼᱟ, ᱪᱤᱠᱟ ᱠᱮᱜᱼᱟ, ᱮᱱᱠᱷᱟᱱ ᱫᱚ ᱚᱱᱟ ᱪᱮᱛᱟᱱ ᱨᱮᱫᱚ ᱥᱤᱱᱤᱭᱚᱨ ᱦᱚᱲ, ᱯᱟᱹᱦᱤᱞ ᱟᱞᱮᱭᱟᱜ ᱥᱚᱢᱚᱭ ᱨᱮᱱᱟᱜ ᱠᱟᱛᱷᱟ ᱞᱤᱧ ᱢᱮᱱᱟ, ᱟᱹᱵᱤᱱ ᱦᱚᱸᱵᱤᱱ ᱴᱷᱤᱠᱟᱹ ᱟᱠᱟᱫ ᱜᱮᱭᱟ, ᱯᱟᱹᱦᱤᱞ ᱯᱟᱹᱦᱤᱞ ᱫᱷᱟᱨᱟ, ᱢᱟᱱᱮ 20 ᱥᱟᱞ ᱢᱟᱲᱟᱝ ᱨᱮᱱᱟᱜ ᱠᱟᱛᱷᱟ, ᱠᱚᱢ ᱥᱮ ᱠᱚᱢ ᱟᱹᱛᱩ ᱨᱮ ᱜᱤᱫᱽᱨᱟᱹ ᱡᱟᱦᱟᱸᱭ ᱵᱟᱹᱲᱤᱡ ᱠᱚ ᱠᱟᱹᱢᱤᱭᱟ, ᱵᱮᱵᱟᱹᱲᱤᱡ ᱠᱟᱹᱢᱤ ᱠᱚ ᱠᱟᱹᱢᱤᱭᱟ, ᱮᱱᱠᱷᱟᱱ ᱡᱟᱦᱟᱸᱭ ᱜᱮ ᱜᱟᱨᱡᱮᱱᱮ ᱧᱮᱞᱚᱜᱼᱟ, ᱧᱮᱞᱮᱭᱟᱭ, ᱟᱨ ᱩᱱᱠᱩ ᱜᱮ ᱢᱮᱛᱟ ᱠᱚᱣᱟᱭ, "ᱮᱭ ᱜᱤᱫᱽᱨᱟᱹ, ᱪᱮᱫ ᱯᱮ ᱪᱤᱠᱟᱹᱭᱟ ᱱᱚᱰᱮ, ᱦᱟᱸᱰᱮ ᱱᱚᱝᱠᱟᱭᱟ ᱯᱮ, ᱦᱟᱱᱠᱟᱭᱟ ᱯᱮ", ᱮᱭᱥᱚᱵ ᱢᱟᱱᱮ ᱠᱤᱪᱷᱩ ᱦᱟᱠ ᱫᱟᱢᱟᱱ ᱛᱟᱦᱮᱸ ᱠᱟᱱᱟ, ᱨᱮᱥᱴᱨᱤᱠᱥᱚᱱ ᱛᱟᱦᱮᱸ ᱠᱟᱱᱟ, ᱨᱮᱥᱯᱮᱠᱴ ᱛᱟᱦᱮᱸ ᱠᱟᱱᱟ, ᱨᱤᱜᱟᱨᱰᱥ ᱛᱟᱦᱮᱸ ᱠᱟᱱᱟ ᱦᱚᱲ ᱠᱚᱣᱟᱜ, ᱡᱚᱛᱚ ᱦᱚᱲ ᱞᱟᱹᱜᱤᱫ ᱜᱮ᱾ ᱢᱟᱱᱮ ᱟᱹᱵᱤᱱᱤᱡ ᱜᱤᱫᱽᱨᱟᱹ ᱟᱨ ᱢᱤᱫ ᱦᱚᱲᱮ ᱢᱮᱛᱟᱭᱟ, ᱩᱱᱤ ᱜᱤᱫᱽᱨᱟᱹ ᱦᱟᱹᱱᱤᱭ ᱢᱮᱛᱟᱭᱟ, ᱚᱱᱠᱟ ᱡᱟᱦᱟᱸ ᱨᱮᱜᱮ ᱡᱟᱦᱟᱸ ᱜᱤᱫᱽᱨᱟᱹ ᱧᱮᱞ ᱠᱮᱫᱮᱭᱟ, ᱮᱱᱠᱷᱟᱱ ᱢᱤᱫᱴᱟᱝ ᱠᱟᱥᱴᱳᱰᱤᱭᱟᱱ ᱞᱮᱠᱟ ᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱱᱚᱝᱠᱟ ᱟᱠᱟᱱᱟ, ᱡᱩᱫᱤ ᱡᱟᱦᱟᱱᱟᱜ ᱠᱟᱛᱷᱟ ᱟᱹᱵᱤᱱ ᱵᱟᱝ ᱠᱩᱥᱤᱭᱟᱜ ᱠᱟᱛᱷᱟ, ᱢᱟᱱᱮ ᱟᱯᱱᱟᱨᱟᱜ ᱠᱩᱥᱤᱭᱟᱜ ᱞᱟᱹᱜᱤᱫ, ᱥᱚᱢᱟᱡᱽ ᱵᱩᱜᱤ ᱞᱟᱹᱜᱤᱫ ᱵᱤᱱ ᱠᱟᱛᱷᱟᱭᱟ, ᱢᱮᱱᱠᱷᱟᱱ ᱫᱚ ᱜᱤᱫᱽᱨᱟᱹ ᱚᱱᱟ ᱵᱟᱠᱚ ᱠᱩᱥᱤᱭᱟᱜᱼᱟ᱾ ᱟᱹᱵᱤᱱ ᱮᱱᱠᱷᱟᱱ ᱫᱚ ᱵᱟᱠᱚ ᱠᱷᱟᱹᱛᱤᱨ ᱟᱵᱤᱱᱟ᱾ ᱟᱨ ᱫᱚᱨᱠᱟᱨ ᱯᱟᱲᱟᱜ ᱠᱷᱟᱱ ᱫᱚ ᱡᱩᱫᱤ ᱡᱟᱦᱟᱱᱟᱜ ᱠᱤᱪᱷᱩ ᱵᱤᱱ ᱨᱚᱲ ᱵᱟᱹᱲᱛᱤ ᱠᱮᱜᱼᱟ, ᱛᱷᱟᱱᱟ ᱯᱩᱞᱤᱥ ᱪᱟᱞᱟᱣ ᱮᱱᱟ ᱠᱚ, ᱟᱹᱵᱤᱱ ᱠᱚ ᱯᱟᱨᱮᱥᱟᱱ ᱠᱮᱫ ᱵᱤᱱᱟ᱾ ᱱᱤᱛᱚᱜ ᱟᱵᱚ ᱟᱹᱛᱩ ᱴᱚᱞᱟ ᱨᱮᱱ ᱢᱟᱹᱡᱷᱤ ᱢᱟᱯᱟᱧᱡᱤ ᱠᱚ ᱵᱚᱨᱚ ᱪᱟᱵᱟ ᱟᱠᱟᱱᱟ᱾ ᱠᱮᱥ ᱯᱷᱮᱥ ᱠᱟᱛᱮ ᱡᱤᱦᱚᱞ, ᱟᱞᱮ ᱮᱨᱤᱭᱟ ᱠᱚᱨᱮ ᱮᱠᱫᱚᱢ ᱠᱚ ᱡᱤᱦᱚᱞ ᱟᱠᱟᱫ ᱠᱚ ᱛᱟᱠᱚᱣᱟ, ᱟᱹᱛᱩ ᱨᱮᱱ ᱵᱤᱪᱟᱹᱨᱮᱫ ᱠᱷᱟᱹᱛᱤᱨ ᱛᱮ᱾ ᱩᱱᱠᱩ ᱠᱚ ᱤᱫᱤ ᱟᱠᱟᱫ ᱠᱚᱣᱟ, ᱛᱷᱟᱱᱟ ᱯᱩᱞᱤᱥᱮᱫ ᱠᱚᱣᱟ ᱠᱚ᱾ ᱮᱱᱠᱷᱟᱱ ᱟᱨᱦᱚᱸ ᱜᱟᱯᱟ ᱢᱮᱭᱟᱝ ᱱᱟᱦᱟᱜ, ᱜᱟᱯᱟ ᱜᱮ ᱢᱤᱫᱴᱟᱝ ᱢᱤᱴᱤᱝ ᱢᱮᱱᱟᱜᱼᱟ, ᱚᱱᱠᱟ ᱜᱮ ᱟᱵᱚ ᱵᱷᱤᱛᱨᱤ ᱨᱮᱜᱮ ᱦᱟᱹᱱᱤ ᱢᱟᱹᱡᱷᱤ ᱱᱟᱹᱭ ᱢᱟᱹᱡᱷᱤ ᱵᱷᱤᱛᱨᱤ ᱨᱮ᱾ ᱮᱱᱠᱷᱟᱱ ᱱᱚᱜᱼᱚᱭ ᱡᱮ ᱰᱤᱥᱤᱯᱞᱤᱱ ᱯᱷᱮᱠᱴᱚᱨ ᱵᱚᱱ ᱢᱮᱱᱮᱜᱼᱟ, ᱡᱟᱦᱟᱸᱭ ᱜᱤᱫᱽᱨᱟᱹ ᱠᱚ ᱟᱵᱚ ᱦᱟᱨᱟ ᱨᱟᱠᱟᱵ ᱠᱟᱱ ᱛᱟᱵᱚᱱᱟ ᱠᱚ, ᱚᱞ ᱯᱟᱲᱦᱟᱣ ᱜᱤᱫᱽᱨᱟᱹ ᱠᱚ, ᱡᱟᱦᱟᱸᱭ ᱠᱚ ᱤᱫᱤ ᱠᱟᱛᱮᱫ ᱟᱵᱚ ᱯᱷᱤᱭᱩᱪᱟᱨ ᱵᱚᱱ ᱧᱮᱞᱮᱜᱼᱟ, ᱟᱨ ᱡᱟᱦᱟᱸᱭ ᱟᱵᱚ ᱠᱟᱹᱢᱤ ᱨᱮᱱ ᱜᱤᱫᱽᱨᱟᱹ ᱠᱟᱱᱟ ᱠᱚ, ᱡᱟᱦᱟᱸᱭᱟᱜ ᱥᱚᱢᱚᱭ ᱠᱟᱱᱟ, ᱩᱱᱠᱩ ᱵᱚᱱ ᱴᱨᱮᱱᱤᱝ ᱞᱮᱠᱚ ᱠᱷᱟᱱ ᱜᱟᱯᱟ ᱫᱤᱱ ᱦᱤᱞᱳᱜ ᱵᱤᱡᱽᱱᱮᱥ ᱠᱚ ᱠᱟᱹᱢᱤᱭᱟ, ᱚᱞ ᱯᱟᱲᱦᱟᱣ ᱟᱠᱚ, IAS, IPS ᱟᱠᱚ, ᱮᱡᱩᱠᱮᱥᱚᱱ ᱟᱠᱚ, ᱮᱢᱟᱱ ᱛᱮᱢᱟᱱ᱾ ᱢᱮᱱᱠᱷᱟᱱ ᱩᱱᱠᱩ ᱞᱟᱹᱜᱤᱫ ᱛᱮ ᱟᱵᱚ ᱡᱟᱦᱟᱸ ᱟᱹᱛᱩ ᱴᱚᱞᱟ ᱨᱮ ᱤᱱᱯᱷᱨᱟᱥᱴᱨᱟᱠᱪᱟᱨ ᱵᱟᱹᱱᱩᱜ ᱟᱱᱟ, ᱟᱨ ᱩᱱᱠᱩ ᱠᱚᱱᱴᱨᱳᱞ ᱠᱚ ᱞᱟᱹᱜᱤᱫ ᱥᱟᱹᱦᱤ ᱫᱤᱥᱟ ᱛᱮ ᱤᱫᱤ ᱠᱚ ᱨᱮᱱᱟᱜ, ᱟᱹᱭᱩᱨ ᱠᱚ ᱨᱮᱱᱟᱜ ᱡᱟᱦᱟᱸ ᱰᱤᱥᱤᱯᱞᱤᱱ ᱫᱚᱨᱠᱟᱨᱚᱜᱼᱟ, ᱮᱱᱠᱷᱟᱱ ᱟᱹᱵᱤᱱ ᱡᱟᱦᱟᱸ ᱞᱮᱠᱟ ᱵᱚᱦᱤ ᱨᱮ ᱢᱮᱱᱟᱜ ᱛᱟᱵᱚᱱᱟ, ᱵᱚᱦᱤ ᱡᱮ ᱯᱮᱡᱽ ᱣᱟᱭᱤᱡᱽ ᱢᱮᱱᱟᱜᱼᱟ, ᱮᱱᱠᱷᱟᱱ ᱡᱟᱦᱟᱸ ᱯᱮᱡᱽ ᱨᱮ ᱡᱟᱦᱟᱸ ᱪᱮᱯᱴᱟᱨ ᱵᱤᱱ ᱯᱟᱲᱦᱟᱣᱟ, ᱚᱱᱟ ᱯᱮᱡᱽ ᱵᱤᱱ ᱚᱴᱟᱜ ᱞᱮᱠᱟ ᱵᱤᱱ ᱧᱟᱢᱟ᱾ ᱢᱮᱱᱠᱷᱟᱱ ᱚᱱᱟ ᱵᱚᱦᱤ ᱡᱩᱫᱤ ᱯᱚᱛᱚᱵ ᱜᱮ ᱛᱟᱹᱵᱤᱱ ᱟᱹᱵᱤᱱ ᱚᱱᱟ ᱵᱟᱱᱰᱮᱞ ᱨᱮ ᱵᱟᱹᱱᱩᱜ ᱟᱹᱱᱤᱡ ᱟᱨ ᱛᱚᱞ ᱨᱮ ᱵᱟᱹᱱᱩᱜ ᱟᱹᱱᱤᱡ, ᱚᱱᱟ ᱚᱱᱟ ᱯᱮᱡᱽ 1 ᱱᱚᱢᱵᱚᱨ ᱯᱮᱡᱽ ᱨᱮᱵᱤᱱ ᱮᱦᱚᱵᱟ, ᱠᱤᱱᱛᱩ ᱟᱨ ᱢᱤᱫᱴᱮᱱ ᱫᱚ 50 ᱱᱚᱢᱵᱚᱨ ᱯᱮᱡᱽ ᱛᱟᱦᱮᱱᱟ, 100 ᱱᱚᱢᱵᱚᱨ ᱯᱮᱡᱽ ᱛᱟᱦᱮᱱᱟ᱾ ᱮᱱᱠᱷᱟᱱ ᱚᱱᱟ ᱥᱤᱨᱤᱭᱟᱞ ᱨᱮ ᱵᱟᱹᱱᱩᱜ ᱠᱷᱟᱱ ᱫᱚ, ᱛᱚᱞ ᱵᱟᱹᱱᱩᱜ ᱠᱷᱟᱱ, ᱵᱚᱱᱰᱤᱝ ᱵᱟᱹᱱᱩᱜ ᱠᱷᱟᱱ, ᱰᱤᱥᱤᱯᱞᱤᱱ ᱵᱟᱹᱱᱩᱜ ᱠᱷᱟᱱ ᱫᱚ, ᱮᱱᱠᱷᱟᱱ ᱚᱱᱟ ᱠᱤᱛᱟᱵ ᱨᱮᱱᱟᱜ ᱵᱚᱦᱤ ᱫᱚ ᱟᱹᱵᱤᱱ ᱫᱚ ᱵᱟᱹᱵᱤᱱ ᱯᱟᱲᱦᱟᱣ ᱫᱟᱲᱮᱭᱟᱜᱼᱟ, ᱚᱠᱟᱨᱮ ᱪᱮᱫ ᱢᱮᱱᱟᱜᱼᱟ ᱵᱟᱹᱵᱤᱱ ᱧᱟᱢ ᱫᱟᱲᱮᱭᱟᱜᱼᱟ᱾ ᱚᱱᱠᱟ ᱞᱮᱠᱟᱱ ᱠᱟᱛᱷᱟ ᱤᱫᱤ ᱠᱟᱛᱮ ᱟᱹᱞᱤᱧ ᱫᱚᱞᱤᱧ ᱢᱮᱱᱮᱫᱼᱟ ᱢᱤᱫᱴᱟᱝ ᱠᱟᱛᱷᱟ, ᱟᱵᱚ ᱱᱚᱜᱼᱚ ᱱᱚᱣᱟ ᱡᱟᱦᱟᱸ ᱟᱹᱵᱤᱱ ᱵᱤᱱ ᱪᱷᱩᱴᱟᱹᱣ ᱟᱠᱟᱱᱟ ᱥᱩᱠᱩᱢᱟᱨ ᱜᱚᱢᱠᱮ, ᱱᱚᱜᱼᱚ ᱱᱚᱣᱟ ᱡᱟᱦᱟᱸ ᱟᱵᱚ ᱥᱚᱥᱚᱠᱛᱤᱠᱚᱨᱚᱱ ᱴᱨᱮᱱᱤᱝ ᱞᱟᱹᱜᱤᱫ ᱫᱚ ᱱᱚᱜᱼᱚ ᱱᱚᱣᱟ ᱟᱹᱰᱤ ᱛᱮᱫ ᱡᱚᱨᱩᱨᱤ ᱠᱟᱱᱟ᱾ ᱟᱨ ᱚᱱᱟ ᱤᱫᱤ ᱠᱟᱛᱮ ᱟᱵᱚ ᱟᱹᱛᱩ ᱴᱚᱞᱟ ᱨᱮ ᱡᱟᱦᱟᱸ ᱠᱟᱹᱴᱤᱡ ᱠᱟᱹᱴᱤᱡ ᱵᱮᱯᱟᱨ ᱵᱟᱹᱱᱤᱡᱽ ᱦᱩᱭᱩᱜ ᱠᱟᱱᱟ, ᱚᱱᱟ ᱤᱫᱤ ᱠᱟᱛᱮ ᱦᱚᱲ ᱵᱚᱱ ᱴᱨᱮᱱᱤᱝ ᱠᱚᱣᱟ, ᱚᱱᱟ ᱦᱚᱸ ᱢᱤᱫᱴᱟᱝ ᱴᱨᱮᱱᱤᱝ ᱨᱮᱱᱟᱜ ᱢᱟᱫᱽᱫᱷᱚᱢ ᱡᱟᱦᱟᱸ ᱞᱮᱠᱟ ᱵᱟᱦᱟᱫᱩᱨ ᱜᱚᱢᱠᱮ ᱛᱟᱹᱠᱤᱱ ᱠᱤᱱ ᱤᱫᱤ ᱟᱠᱟᱫᱼᱟ ᱥᱴᱮᱯ, ᱚᱱᱟ ᱦᱚᱸᱵᱚᱱ ᱠᱟᱹᱢᱤ ᱢᱟ᱾ ᱚᱱᱟ ᱦᱩᱭᱩᱜ ᱠᱟᱱᱟ 1 ᱱᱚᱢᱵᱚᱨ ᱠᱟᱛᱷᱟ᱾ ᱟᱨ 2 ᱱᱚᱢᱵᱚᱨ ᱠᱟᱛᱷᱟ ᱦᱩᱭᱩᱜ ᱠᱟᱱᱟ, ᱟᱞᱮ ᱟᱹᱛᱩ ᱫᱤᱥᱚᱢ ᱨᱮᱱᱟᱜ ᱠᱟᱛᱷᱟ ᱞᱤᱧ ᱧᱮᱞᱮᱜᱼᱟ, ᱚᱱᱟ ᱫᱚ ᱦᱩᱭᱩᱜ ᱠᱟᱱᱟ ᱟᱵᱚ ᱰᱟᱹᱝᱨᱤ ᱢᱮᱨᱚᱢ ᱥᱟᱢᱴᱟᱣ ᱨᱮᱱᱟᱜ ᱵᱟᱹᱲᱤᱡ ᱥᱚᱢᱚᱥᱥᱟ᱾ ᱮᱱᱠᱷᱟᱱ ᱟᱵᱚ ᱫᱚ ᱡᱩᱱ ᱠᱷᱚᱱᱟᱜ, ᱡᱩᱱ 15 ᱯᱚᱨᱮ ᱠᱷᱚᱱ ᱡᱚᱠᱷᱚᱱ ᱨᱚᱡᱚ ᱦᱩᱭᱱᱟ ᱫᱚ ᱥᱚᱦᱨᱟᱭ, ᱦᱳᱭ, ᱡᱮ ᱱᱚᱜᱼᱚᱭ ᱱᱟᱦᱟᱜ ᱪᱮᱫ ᱠᱚ ᱢᱮᱱᱟ, ᱛᱚᱲᱟ ᱠᱮᱜᱼᱟ ᱵᱚᱱ ᱵᱟᱹᱫᱽ ᱨᱮ, ᱛᱚᱲᱟ ᱠᱮᱫ ᱯᱚᱨᱮ ᱵᱚᱱ ᱟᱵᱚ ᱵᱟᱹᱭ ᱵᱟᱹᱭᱛᱮ ᱜᱩᱯᱤ ᱵᱚᱱ ᱮᱦᱚᱵ ᱠᱮᱜᱼᱟ, ᱰᱟᱹᱝᱨᱤ ᱢᱮᱨᱚᱢ ᱵᱚᱱ ᱥᱟᱢᱴᱟᱣ ᱠᱮᱫ ᱠᱚᱣᱟ᱾ ᱮᱱᱠᱷᱟᱱ ᱚᱱᱟ ᱫᱚ ᱡᱟᱱᱩᱣᱟᱨᱤ 15 ᱫᱷᱟᱹᱨᱤᱡ ᱫᱚ, ᱢᱟᱱᱮ 14 ᱡᱚᱠᱷᱚᱱ ᱵᱚᱱ ᱥᱟᱠᱨᱟᱛ ᱮᱱᱟ ᱵᱚᱱ, ᱮᱠᱫᱚᱢ ᱩᱱᱠᱩ ᱫᱚᱵᱚᱱ ᱟᱲᱟᱜ ᱜᱤᱰᱤ ᱠᱟᱜ ᱠᱚᱣᱟ ᱠᱷᱩᱞᱟᱹ ᱢᱮᱞᱟ᱾ ᱮᱱᱠᱷᱟᱱ ᱚᱱᱟ ᱠᱷᱟᱹᱛᱤᱨ ᱛᱮ ᱟᱵᱚ ᱫᱚ ᱱᱚᱣᱟ ᱵᱤᱡᱽᱱᱮᱥ ᱦᱩᱭ ᱫᱟᱲᱮᱭᱟᱜᱼᱟ, ᱱᱚᱜᱼᱚ ᱱᱚᱣᱟ ᱡᱟᱦᱟᱸ ᱴᱟᱭᱤᱢ ᱛᱟᱦᱮᱱᱟ, ᱱᱚᱜᱼᱚᱭ ᱡᱮ ᱡᱩᱱ ᱠᱷᱚᱱᱟᱜ, ᱦᱳᱭ, ᱱᱚᱜᱼᱚᱭ ᱡᱟᱱᱩᱣᱟᱨᱤ ᱠᱷᱚᱱ ᱡᱩᱱ ᱫᱷᱟᱹᱨᱤᱡ, ᱱᱮ 6 ᱢᱟᱹᱦᱱᱟᱹ ᱞᱮᱠᱟᱱ ᱱᱤᱛᱚᱜ ᱡᱟᱦᱟᱸ ᱢᱮᱱᱟᱜ ᱛᱟᱵᱚᱱ ᱴᱮᱢᱯᱳᱨᱟᱨᱤ ᱜᱳᱥᱟᱞᱟ ᱞᱮᱠᱟᱱᱟᱜ, ᱢᱟᱱᱮ ᱰᱟᱹᱝᱨᱤ ᱢᱮᱨᱚᱢ ᱵᱚᱱ ᱜᱩᱯᱤ ᱠᱚᱣᱟ, ᱮᱱᱠᱷᱟᱱ ᱩᱱᱠᱩ ᱠᱚᱵᱽᱡᱟ ᱨᱮᱵᱚᱱ ᱫᱚᱦᱚ ᱠᱚᱣᱟ, ᱮᱱᱠᱷᱟᱱ ᱫᱚ ᱡᱟᱦᱟᱸᱭ ᱟᱹᱵᱤᱱ ᱵᱤᱱ ᱞᱟᱹᱭᱟ ᱱᱚᱜᱼᱚᱭ ᱡᱮ ᱡᱟᱦᱟᱸ ᱵᱚᱱ ᱪᱟᱥᱮᱜᱼᱟ, ᱟᱵᱟᱫᱮᱜᱼᱟ ᱵᱚᱱ, ᱚᱱᱟ ᱟᱵᱚ ᱪᱮᱫ ᱞᱮᱠᱟ ᱢᱮᱱᱟ, ᱤᱱᱵᱷᱮᱥᱴᱢᱮᱱᱴ ᱩᱱᱟᱹᱜ ᱰᱷᱮᱨᱚᱜ ᱠᱟᱱᱟ᱾ ᱢᱟᱱᱮ ᱟᱹᱵᱤᱱ ᱫᱚ ᱪᱟᱥ ᱟᱹᱵᱤᱱ 500 ᱴᱟᱠᱟ ᱨᱮᱱᱟᱜ, ᱠᱤᱱᱛᱩ ᱚᱱᱟ ᱡᱟᱦᱟᱸ ᱵᱚᱱ ᱡᱷᱟᱹᱱᱴᱤ ᱵᱚᱱ ᱮᱥᱮᱫᱟ, ᱚᱱᱟ ᱡᱷᱟᱹᱱᱴᱤ ᱞᱟᱹᱜᱤᱫ ᱟᱨᱦᱚᱸ ᱟᱹᱵᱤᱱ 500 ᱴᱟᱠᱟ ᱪᱮ 1000 ᱴᱟᱠᱟ ᱚᱸᱰᱮ ᱨᱮ ᱠᱷᱚᱨᱪᱚᱜᱼᱟ᱾ ᱮᱱᱠᱷᱟᱱ ᱚᱸᱰᱮ ᱡᱟᱦᱟᱸ ᱤᱱᱵᱷᱮᱥᱴᱢᱮᱱᱴ ᱦᱩᱭᱩᱜᱼᱟ, ᱮᱱᱠᱷᱟᱱ ᱯᱨᱚᱯᱷᱤᱴ ᱢᱟ ᱠᱚᱢᱚᱜ ᱛᱟᱹᱵᱤᱱᱟ᱾ 500 ᱴᱟᱠᱟ ᱤᱱᱵᱷᱮᱥᱴᱢᱮᱱᱴ ᱨᱮ ᱛᱟᱹᱵᱤᱱ ᱟᱹᱵᱤᱱᱟᱜ ᱚᱸᱰᱮ ᱯᱚᱨᱤᱥᱨᱚᱢ ᱨᱮ ᱢᱮᱱᱟᱜᱼᱟ, ᱟᱨᱦᱚᱸ ᱚᱱᱟ ᱤᱛᱟᱹ ᱨᱮ ᱢᱮᱱᱟᱜᱼᱟ, ᱟᱨ ᱵᱟᱫ ᱵᱟᱹᱠᱤ ᱚᱱᱟ ᱮᱥᱮᱫ ᱨᱮ ᱟᱨᱦᱚᱸ ᱢᱮᱱᱟᱜ ᱛᱟᱹᱵᱤᱱᱟ᱾ ᱮᱱᱠᱷᱟᱱ ᱚᱱᱟ ᱤᱫᱤ ᱠᱟᱛᱮ ᱟᱹᱰᱤ ᱥᱚᱢᱚᱥᱥᱟ ᱠᱟᱱᱟ᱾ ᱟᱫᱚᱞᱤᱧ ᱢᱮᱱᱟ, ᱡᱩᱫᱤ ᱯᱷᱨᱤ ᱴᱟᱭᱤᱢ ᱨᱮᱫᱚ ᱟᱵᱚ ᱫᱚ ᱠᱚᱢ ᱥᱮ ᱠᱚᱢ ᱜᱳᱥᱟᱲᱟ ᱦᱩᱭᱩᱜᱼᱟ, ᱚᱱᱠᱟᱱᱟᱜ ᱱᱤᱛᱚᱜ MSME ᱡᱟᱦᱟᱸ ᱵᱤᱱ ᱞᱟᱹᱭ ᱠᱮᱜᱼᱟ, ᱵᱟᱠᱷᱟᱱ ᱥᱚᱨᱠᱟᱨᱟᱜ ᱦᱚᱸ ᱚᱱᱟ ᱵᱮᱵᱚᱥᱛᱷᱟ ᱢᱮᱱᱟᱜᱼᱟ᱾ ᱩᱱᱠᱩ ᱫᱚ ᱟᱵᱚ ᱠᱚᱢ ᱦᱚᱲ ᱛᱮᱜᱮ, ᱵᱟᱨ ᱯᱮ ᱦᱚᱲ ᱛᱮᱜᱮ, ᱟᱹᱛᱩ ᱡᱟᱠ ᱨᱮᱱ ᱦᱚᱲ, ᱢᱤᱫᱴᱟᱝ ᱟᱹᱛᱩ ᱨᱮᱱ ᱰᱟᱹᱝᱨᱤ ᱢᱮᱨᱚᱢᱮ ᱥᱟᱢᱴᱟᱣ ᱫᱟᱲᱮᱭᱟᱠᱚᱣᱟ ᱵᱟᱨ ᱯᱮ ᱦᱚᱲ ᱛᱮ᱾ ᱚᱱᱟ ᱯᱷᱚᱨᱮᱱ ᱠᱟᱞᱪᱟᱨ ᱠᱚᱵᱚᱱ ᱧᱮᱞᱮᱜᱼᱟ, ᱫᱤᱥᱚᱢ ᱠᱚᱨᱮ ᱵᱚᱱ ᱧᱮᱞᱮᱫ ᱠᱚᱣᱟ, ᱵᱟᱲᱟᱭᱮᱜᱼᱟ ᱵᱚᱱ, ᱡᱮ ᱮᱢᱛᱮ ᱟᱵᱚ ᱥᱮᱛᱟ ᱠᱚᱵᱚᱱ ᱴᱨᱮᱱᱤᱝ ᱠᱟᱠᱚᱣᱟ᱾ ᱩᱱᱠᱩ ᱡᱟᱦᱟᱸᱭ ᱜᱩᱯᱤ ᱥᱟᱞᱟᱜ ᱡᱩᱫᱤ ᱵᱟᱨ ᱦᱚᱲ ᱠᱤᱱ ᱜᱩᱯᱤᱭᱟ, ᱢᱮᱱᱠᱷᱟᱱ ᱥᱮᱛᱟ ᱟᱨ ᱢᱚᱬᱮ ᱜᱚᱴᱟᱝ ᱠᱚ ᱛᱟᱦᱮᱱᱟ ᱠᱚ, ᱴᱨᱮᱱᱤᱝ ᱠᱚ ᱮᱢᱟ ᱠᱚ ᱠᱟᱱᱟ᱾ ᱩᱱᱠᱩ ᱥᱮᱛᱟ ᱜᱮ ᱢᱮᱛᱟ ᱠᱚᱣᱟ, "ᱫᱩ ᱦᱟᱱᱛᱮ ᱟᱹᱪᱩᱨᱮᱢ, ᱱᱟᱹᱭ ᱟᱹᱪᱩᱨᱮᱢ, ᱱᱟᱹᱭ᱾" ᱟᱨ ᱵᱟᱝᱠᱷᱟᱱ ᱫᱚ ᱡᱟᱦᱟᱸ ᱛᱤᱱᱟᱹᱜ ᱱᱩᱠᱩ ᱜᱳᱥᱟᱞᱟ ᱨᱮᱠᱚ ᱛᱟᱦᱮᱱᱟ, ᱜᱟᱹᱭ ᱠᱚ ᱟᱨ ᱰᱟᱝᱨᱟ ᱠᱚ ᱡᱟᱦᱟᱸ ᱠᱚ ᱛᱟᱦᱮᱱᱟ, ᱩᱱᱠᱩᱣᱟᱜ ᱡᱟᱦᱟᱸ ᱜᱩᱨᱤᱡ ᱦᱩᱭᱩᱜᱼᱟ, ᱚᱱᱟ ᱦᱚᱸ ᱠᱷᱚᱛ ᱟᱠᱟᱨ ᱛᱮ ᱟᱹᱠᱷᱨᱤᱧ ᱦᱩᱭᱩᱜᱼᱟ᱾ ᱚᱸᱰᱮ ᱠᱷᱚᱱᱟᱜ ᱚᱱᱟ ᱡᱟᱦᱟᱸ ᱩᱱᱠᱩᱣᱟᱜ ᱡᱟᱦᱟᱸ ᱱᱤᱛᱚᱜ ᱢᱟ ᱚᱱᱮ ᱪᱮᱫ ᱠᱚ ᱢᱮᱱᱟ, ᱜᱳᱢᱩᱛᱨᱚ ᱠᱚ ᱢᱮᱱᱟᱜᱼᱟ, ᱚᱱᱟ ᱦᱚᱸ ᱟᱹᱠᱷᱨᱤᱧᱚᱜ ᱠᱟᱱᱟ, ᱥᱟᱹᱨᱤ ᱱᱟᱥᱮ ᱟᱹᱞᱤᱧ ᱦᱚᱸ ᱵᱟᱹᱧ ᱵᱟᱲᱟᱭᱟ ᱥᱟᱹᱨᱤ ᱪᱮ ᱠᱷᱟᱹᱞᱤ ᱢᱮᱱᱛᱮ᱾ ᱚᱱᱮ ᱚᱱᱟ ᱦᱚᱸ ᱟᱹᱠᱷᱨᱤᱧᱚᱜᱼᱟ᱾ ᱮᱱᱠᱷᱟᱱ ᱩᱱᱠᱩᱣᱟᱜ ᱚᱱᱟ ᱵᱚᱱ ᱠᱚᱞᱮᱠᱴᱟ ᱟᱨ ᱚᱸᱰᱮ ᱠᱷᱚᱱᱟᱜ ᱜᱮ ᱩᱱᱠᱩ ᱤᱭᱟᱹ ᱦᱚᱸᱵᱚᱱ ᱮᱢᱟ ᱠᱚᱣᱟ, ᱜᱩᱨᱤᱡ ᱦᱚᱸᱵᱚᱱ ᱮᱢᱟ ᱠᱚᱣᱟ ᱪᱟᱥ ᱞᱟᱹᱜᱤᱫ ᱛᱮ᱾ ᱟᱨ ᱱᱤᱛᱚᱜ ᱡᱟᱦᱟᱸ ᱩᱱᱠᱩ ᱱᱚᱜᱼᱚᱭ ᱱᱟᱦᱟᱜ ᱡᱟᱱᱩᱣᱟᱨᱤ ᱠᱷᱚᱱ ᱡᱟᱦᱟᱸ ᱡᱩᱱ ᱫᱷᱟᱹᱨᱤᱡ 6 ᱢᱟᱹᱦᱱᱟᱹ ᱡᱮ ᱰᱟᱹᱝᱨᱤ ᱢᱮᱨᱚᱢ ᱦᱟᱱᱛᱮ ᱱᱟᱛᱮ ᱠᱚ ᱫᱟᱬᱟ ᱵᱟᱲᱟᱜ ᱠᱟᱱᱟ, ᱮᱱᱠᱷᱟᱱ ᱩᱱᱠᱩᱣᱟᱜ ᱜᱩᱨᱤᱡ ᱟᱨ ᱱᱚᱣᱟ ᱡᱟᱦᱟᱸ ᱜᱳᱢᱩᱛᱨᱚ, ᱚᱱᱟ ᱠᱚᱫᱚ ᱢᱟᱱᱮ ᱵᱟᱝ ᱠᱚᱞᱮᱠᱴ ᱫᱟᱲᱮᱭᱟᱜ ᱠᱟᱱᱟ ᱟᱨ ᱚᱱᱟ ᱠᱚ ᱵᱮᱵᱚᱥᱛᱷᱟ ᱵᱟᱭ ᱦᱩᱭ ᱫᱟᱲᱮᱭᱟᱜ ᱠᱟᱱ ᱠᱷᱟᱹᱛᱤᱨ ᱛᱮ ᱚᱱᱟ ᱫᱚ ᱵᱮᱠᱟᱨᱚᱜ ᱠᱟᱱᱟ᱾ ᱚᱠᱟᱨᱮ ᱜᱚᱰᱟ ᱨᱮ, ᱚᱠᱟᱨᱮ ᱯᱩᱲᱤᱭᱟᱹ ᱨᱮ, ᱚᱠᱟ ᱜᱟᱡᱟᱲ ᱨᱮ, ᱚᱠᱟᱨᱮ ᱦᱟᱱᱛᱮ ᱱᱟᱛᱮ ᱩᱱᱠᱩᱣᱟᱜ ᱜᱩᱨᱤᱡ ᱦᱚᱸ ᱪᱷᱤᱛᱤ ᱵᱤᱛᱤᱜ ᱠᱟᱱᱟ, ᱢᱮᱱᱠᱷᱟᱱ ᱚᱱᱟ ᱠᱟᱹᱢᱤ ᱨᱮ ᱵᱟᱭ ᱞᱟᱜᱟᱜ ᱠᱟᱱᱟ᱾ ᱚᱱᱟ ᱦᱤᱥᱟᱹᱵ ᱛᱮᱞᱤᱧ ᱢᱮᱱᱟ, ᱡᱩᱫᱤ ᱟᱵᱚᱨᱮᱱ ᱱᱚᱜᱼᱚ ᱱᱚᱣᱟ ᱠᱚ ᱠᱟᱛᱷᱟ ᱟᱵᱚ ᱰᱤᱥᱤᱯᱞᱤᱱ ᱣᱮ ᱨᱮ ᱟᱵᱚᱨᱮᱱ ᱠᱚᱲᱟ ᱵᱚᱱ ᱟᱹᱜᱩ ᱠᱚᱢᱟ, ᱟᱨ ᱱᱚᱜᱼᱚ ᱱᱚᱣᱟ ᱡᱟᱦᱟᱸ ᱵᱮᱠᱟᱨ ᱴᱟᱭᱤᱢ ᱢᱮᱱᱟᱜᱼᱟ, ᱚᱱᱟ ᱵᱮᱠᱟᱨ ᱴᱟᱭᱤᱢ ᱨᱮ ᱠᱤᱪᱷᱤ ᱵᱷᱟᱹᱜᱤ ᱡᱤᱱᱤᱥ ᱵᱚᱱ ᱤᱱᱵᱷᱮᱥᱴᱢᱮᱱᱴ ᱢᱟ, ᱟᱨ ᱚᱱᱟ ᱠᱷᱟᱱ ᱫᱚ ᱟᱵᱚᱣᱟᱜ ᱥᱚᱢᱟᱡᱽ ᱨᱮᱱᱟᱜ ᱠᱤᱪᱷᱤ ᱞᱟᱦᱟᱱᱛᱤ ᱦᱩᱭ ᱫᱟᱲᱮᱭᱟᱜᱼᱟ᱾ ᱟᱨ ᱡᱩᱫᱤ ᱡᱟᱦᱟᱸᱭ ᱡᱟᱦᱟᱸᱭ ᱠᱚ ᱟᱵᱚᱣᱟᱜ ᱥᱤᱰᱩᱞ ᱮᱨᱤᱭᱟ ᱨᱮᱱᱟᱜ ᱯᱮᱥᱟ ᱠᱟᱹᱱᱩᱱ ᱨᱮᱱᱟᱜ ᱡᱟᱦᱟᱸ ᱵᱤᱫᱷᱤ ᱵᱮᱵᱚᱥᱛᱷᱟ ᱵᱟᱠᱚ ᱢᱟᱱᱟᱣᱮᱫ, ᱟᱹᱛᱩ ᱢᱚᱬᱮ ᱦᱚᱲ ᱵᱟᱠᱚ ᱢᱟᱱᱟᱣᱮᱫ ᱠᱚᱣᱟ, ᱮᱴᱟᱜ ᱨᱤᱱ ᱢᱟᱹᱡᱷᱤ ᱢᱟᱯᱟᱧᱡᱤ ᱠᱟᱛᱮ ᱫᱤᱥᱚᱢ ᱠᱚ ᱪᱟᱞᱟᱣᱮᱫᱼᱟ, ᱟᱨ ᱥᱟᱸᱜᱮ ᱥᱟᱸᱜᱮ ᱤᱢᱤᱰᱤᱭᱮᱴ ᱡᱟᱦᱟᱱᱟᱜ ᱨᱮᱜᱮ ᱚᱱᱠᱟ FIR ᱠᱚ ᱦᱩᱭᱩᱜ ᱠᱟᱱᱟ, ᱚᱱᱟ ᱦᱟᱠ ᱫᱟᱢᱟ ᱞᱟᱹᱜᱤᱫ ᱪᱮᱫ ᱞᱮᱠᱟ ᱟᱨ ᱜᱚᱢᱠᱮ ᱠᱚ ᱞᱟᱹᱭ ᱫᱟᱲᱮᱭᱟᱜᱼᱟ, ᱚᱱᱟ ᱯᱟᱦᱴᱟ ᱢᱮᱫ ᱞᱩᱛᱩᱨᱟᱜ ᱢᱟ, ᱚᱱᱟᱜᱮ ᱟᱹᱞᱤᱧᱟᱜ ᱠᱟᱛᱷᱟ ᱛᱟᱦᱮᱸ ᱠᱟᱱᱟ᱾ ᱛᱮᱦᱮᱧ ᱫᱚ ᱢᱟ ᱥᱟᱹᱜᱩᱱ ᱡᱚᱦᱟᱨ, ᱛᱮᱦᱮᱧᱟᱜ ᱠᱟᱛᱷᱟ ᱫᱚᱞᱤᱧ ᱪᱟᱵᱟ ᱠᱮᱫᱼᱟ ᱟᱹᱞᱤᱧ ᱫᱚ ᱢᱟ᱾ ᱟᱪᱪᱷᱟ, ᱨᱚᱛᱤᱠᱟᱱᱛᱟ ᱜᱚᱢᱠᱮ, ᱟᱹᱰᱤ ᱱᱟᱯᱟᱭ ᱛᱟᱹᱵᱤᱱ ᱫᱤᱥ ᱦᱩᱫᱤᱥ ᱫᱚᱵᱤᱱ ᱮᱢ ᱠᱮᱜᱼᱟ᱾ ᱱᱚᱣᱟ ᱠᱚ ᱡᱚᱛᱚ ᱡᱩᱫᱤ ᱵᱚᱱ ᱧᱮᱞᱟ, ᱱᱚᱣᱟ ᱫᱚ ᱢᱤᱫᱴᱤᱡ ᱨᱮᱱᱟᱜ ᱜᱮ ᱥᱚᱞᱩᱥᱚᱱ ᱟᱹᱞᱤᱧ ᱡᱟᱦᱟᱸ ᱟᱹᱞᱤᱧ ᱥᱮᱫ ᱠᱷᱚᱱ ᱡᱟᱦᱟᱸ ᱞᱤᱧ ᱩᱭᱦᱟᱹᱨᱮᱜᱼᱟ, ᱡᱟᱦᱟᱸ ᱡᱩᱢᱤᱫ ᱨᱮᱱᱟᱜ ᱢᱤᱫᱴᱟᱝ ᱥᱚᱞᱩᱥᱚᱱ ᱠᱟᱱᱟ ᱪᱮ, ᱚᱱᱟ ᱡᱩᱢᱤᱫ ᱠᱟᱛᱮᱫ ᱜᱮ ᱜᱟᱱᱚᱜᱼᱟ᱾ ᱡᱟᱦᱟᱸ ᱞᱮᱠᱟ ᱟᱹᱛᱩ ᱨᱮ ᱡᱩᱫᱤ ᱛᱟᱹᱵᱤᱱ ᱡᱩᱢᱤᱫ ᱵᱤᱱ ᱵᱮᱱᱟᱣ ᱠᱮᱜᱼᱟ, ᱟᱹᱵᱤᱱ ᱚᱱᱠᱟᱱᱟᱜ ᱜᱮ ᱱᱤᱛᱚᱜ ᱢᱟ ᱟᱵᱚ ᱚᱞᱤᱠᱷᱤᱛ ᱛᱟᱵᱚ ᱱᱤᱭᱚᱢ ᱢᱮᱱᱟᱜᱼᱟ᱾ ᱟᱵᱚ ᱚᱱᱠᱟᱜᱮ ᱟᱹᱛᱩ ᱨᱮᱱᱟᱜ ᱡᱟᱦᱟᱸ ᱱᱤᱭᱚᱢ ᱠᱟᱹᱱᱩᱱ, ᱚᱱᱟ ᱵᱚᱱ ᱚᱞ ᱠᱮᱫ ᱠᱷᱟᱡ ᱫᱚ, ᱚᱞ ᱠᱟᱛᱮᱫ ᱡᱩᱫᱤ ᱚᱱᱟ ᱡᱚᱛᱚ ᱵᱚᱱ ᱢᱟᱱᱟᱣ ᱮᱱᱟ, ᱡᱮ ᱟᱵᱚ ᱰᱟᱹᱝᱨᱤ ᱱᱤᱱᱟᱹᱜ ᱠᱷᱚᱱ ᱱᱤᱱᱟᱹᱜ ᱫᱚᱵᱚᱱ ᱟᱲᱟᱜ ᱠᱚᱣᱟ, ᱡᱮ ᱡᱟᱦᱟᱸ ᱡᱚᱛᱚ ᱵᱚᱱ ᱟᱲᱟᱜ ᱠᱚᱣᱟ, ᱟᱲᱟᱜ ᱡᱚᱦᱚᱜ ᱫᱚ ᱱᱚᱣᱟ ᱥᱤᱥᱴᱮᱢ ᱛᱟᱦᱮᱱᱟ, ᱚᱠᱚᱭ ᱠᱚ ᱜᱩᱯᱤ ᱠᱚᱣᱟ, ᱡᱮ ᱚᱠᱚᱭ ᱚᱠᱟ ᱨᱮᱵᱚᱱ ᱫᱚᱦᱚ ᱠᱚᱣᱟ, ᱱᱚᱜᱼᱚ ᱱᱚᱝᱠᱟ ᱡᱩᱫᱤ ᱟᱵᱚ ᱵᱚᱱ ᱚᱞ ᱫᱟᱲᱮᱭᱟᱜᱼᱟ, ᱡᱩᱢᱤᱫ ᱠᱟᱛᱮ ᱟᱹᱛᱩ ᱨᱮᱱ ᱦᱚᱲ ᱡᱟᱦᱟᱸ ᱡᱚᱛᱚ ᱰᱤᱥᱤᱥᱚᱱ ᱦᱟᱛᱟᱣ ᱠᱟᱛᱮ, ᱟᱨ ᱚᱱᱟᱨᱮ ᱡᱚᱛᱚ ᱦᱚᱲ ᱡᱩᱫᱤ ᱵᱚᱱ ᱥᱚᱦᱢᱚᱛᱚᱜᱼᱟ, ᱮᱱᱠᱷᱟᱱ ᱱᱚᱜᱼᱚ ᱱᱚᱝᱠᱟ ᱡᱟᱦᱟᱸ ᱵᱤᱱ ᱢᱮᱱ ᱠᱮᱜᱼᱟ ᱡᱮ ᱦᱩᱰᱤᱧ ᱢᱟᱨᱟᱝ ᱡᱟᱦᱟᱸ ᱜᱮ ᱠᱮᱥ ᱦᱩᱭ ᱜᱚᱫᱚᱜ ᱠᱟᱱᱟ, ᱛᱷᱟᱱᱟ ᱨᱮᱵᱚᱱ ᱪᱟᱞᱟᱜ ᱠᱟᱱᱟ, ᱚᱱᱟ ᱦᱚᱸ ᱵᱟᱭ ᱪᱟᱞᱟᱜᱼᱟ᱾ ᱟᱵᱚᱣᱟᱜ ᱡᱮᱦᱮᱛᱩ ᱚᱱᱟ ᱞᱤᱠᱷᱤᱛ ᱛᱟᱵᱚ ᱵᱟᱹᱱᱩᱜ ᱟᱱᱟ, ᱚᱸᱰᱮ ᱚᱠᱚᱭ ᱦᱚᱸ ᱵᱟᱵᱚ ᱵᱟᱣᱩᱱᱰᱚᱜ ᱡᱮ ᱟᱵᱚ ᱱᱚᱣᱟ ᱢᱟᱱᱟᱣ ᱦᱩᱭ ᱟᱵᱚᱱ᱾ ᱱᱤᱛᱚᱜ ᱡᱟᱦᱟᱸ ᱞᱮᱠᱟ ᱟᱵᱚᱣᱟᱜ ᱡᱟᱦᱟᱸ ᱱᱤᱛᱚᱜ ᱠᱚᱱᱥᱴᱤᱴᱤᱭᱩᱥᱚᱱ ᱨᱮ ᱡᱟᱦᱟᱸ ᱜᱮ ᱱᱤᱭᱚᱢ ᱚᱞ ᱟᱠᱟᱱᱟ, ᱞᱤᱠᱷᱤᱛ ᱢᱮᱱᱟᱜᱼᱟ, ᱚᱱᱟ ᱟᱫᱷᱟᱨ ᱛᱮᱜᱮ ᱟᱵᱚᱣᱟᱜ ᱮᱜᱮᱱᱥᱴ ᱨᱮ ᱡᱟᱦᱟᱸ ᱜᱮ ᱠᱮᱥ ᱦᱩᱭᱩᱜ, ᱚᱱᱠᱟ ᱜᱮ ᱡᱩᱫᱤ ᱟᱵᱚᱣᱟᱜ ᱟᱹᱛᱩ ᱨᱮᱭᱟᱜ ᱱᱚᱣᱟ ᱰᱤᱥᱤᱯᱞᱤᱱ ᱢᱮᱱᱴᱮᱱ ᱞᱟᱹᱜᱤᱫ, ᱟᱵᱚ ᱰᱤᱥᱤᱯᱞᱤᱱ ᱢᱮᱱᱴᱮᱱ ᱞᱟᱹᱜᱤᱫ ᱜᱤᱫᱽᱨᱟᱹᱣᱟᱜ ᱚᱞᱚᱜ ᱯᱟᱲᱦᱟᱣ ᱪᱮ ᱦᱟᱺᱰᱤ ᱵᱮᱵᱷᱟᱨ ᱨᱮᱱᱟᱜ ᱡᱟᱦᱟᱸ ᱛᱟᱵᱚ ᱢᱤᱫᱴᱟᱝ ᱰᱤᱥᱤᱯᱞᱤᱱ ᱪᱮ ᱢᱤᱫᱴᱤᱡ ᱨᱩᱞ ᱨᱮᱜᱩᱞᱮᱥᱚᱱ ᱦᱩᱭᱩᱜ ᱫᱚᱨᱠᱟᱨ᱾ ᱟᱨ ᱵᱟᱠᱷᱟᱱ ᱱᱚᱝᱠᱟ ᱟᱵᱚᱣᱟᱜ ᱛᱟᱦᱮᱱᱟ ᱡᱮ ᱢᱟᱹᱡᱷᱤᱭᱟᱜ ᱪᱮ ᱟᱪᱟᱨ ᱵᱤᱪᱟᱹᱨ ᱨᱮᱱᱟᱜ ᱚᱠᱟ ᱠᱚᱫᱚ ᱟᱵᱚ ᱵᱚᱱ ᱠᱟᱹᱢᱤ ᱫᱟᱲᱮᱭᱟᱜᱼᱟ, ᱚᱠᱟ ᱠᱚᱫᱚ ᱵᱟᱵᱚ ᱠᱟᱹᱢᱤ ᱫᱟᱲᱮᱭᱟᱜᱼᱟ᱾ ᱱᱚᱜᱼᱚ ᱱᱚᱝᱠᱟᱱᱟᱜ ᱡᱩᱫᱤ ᱟᱵᱚᱱ ᱚᱞᱟᱵᱚᱱ, ᱚᱞ ᱠᱟᱛᱮᱫ ᱚᱱᱟᱨᱮ ᱟᱵᱚ ᱡᱩᱫᱤ ᱟᱹᱛᱩ ᱦᱚᱲ ᱵᱚᱱ ᱮᱠᱥᱮᱯᱴ ᱠᱮᱜᱼᱟ, ᱮᱱᱠᱷᱟᱱ ᱫᱚ ᱱᱚᱜᱼᱚ ᱱᱚᱣᱟ ᱜᱮ ᱢᱤᱫᱴᱤᱡ ᱢᱟᱱᱮ ᱠᱟᱨᱜᱟᱨ ᱦᱩᱭᱩᱜᱼᱟ᱾ ᱡᱮ ᱚᱱᱟ ᱡᱟᱦᱟᱸ ᱵᱤᱱ ᱢᱮᱱ ᱠᱮᱜᱼᱟ ᱟᱵᱚ ᱰᱤᱥᱤᱯᱞᱤᱱ ᱢᱮᱱᱴᱮᱱ, ᱛᱟᱨᱯᱚᱨᱮ ᱱᱚᱜᱼᱚ ᱱᱚᱣᱟ ᱟᱵᱚᱣᱟᱜ ᱠᱮᱥ ᱠᱚ ᱡᱟᱦᱟᱸ ᱵᱟᱨᱦᱮ ᱪᱟᱞᱟᱜ ᱠᱟᱱᱟ, ᱱᱚᱣᱟ ᱠᱚ ᱵᱟᱭ ᱦᱩᱭᱩᱜᱼᱟ᱾ ᱱᱚᱣᱟ ᱨᱮᱫᱚ ᱢᱤᱫᱴᱟᱝ ᱜᱮ ᱦᱩᱭᱩᱜ ᱠᱟᱱᱟ ᱡᱩᱢᱤᱫ, ᱟᱹᱛᱩ ᱨᱮᱱᱟᱜ ᱡᱩᱢᱤᱫ ᱪᱮᱫ ᱞᱮᱠᱟ ᱛᱮᱵᱚᱱ ᱡᱩᱢᱤᱫᱟ, ᱚᱱᱟ ᱫᱚ ᱦᱩᱭᱩᱜ ᱠᱟᱱᱟ ᱱᱚᱜᱼᱚ ᱱᱚᱣᱟ ᱟᱵᱚ ᱥᱮᱫᱟᱭᱟᱜ ᱡᱟᱦᱟᱸ ᱥᱤᱥᱴᱮᱢ ᱠᱟᱱᱟ, ᱢᱟᱹᱡᱷᱤ ᱢᱚᱬᱮ ᱦᱚᱲ, ᱢᱟᱹᱡᱷᱤ ᱯᱟᱨᱜᱟᱱᱟ ᱡᱟᱦᱟᱸ ᱥᱤᱥᱴᱮᱢ, ᱱᱚᱜᱼᱚ ᱱᱚᱣᱟ ᱜᱮᱵᱚᱱ ᱠᱮᱴᱮᱡᱟ᱾ ᱱᱚᱣᱟ ᱠᱮᱴᱮᱡ ᱞᱮᱱᱠᱷᱟᱡ ᱜᱮ ᱟᱵᱚᱣᱟᱜ ᱡᱚᱛᱚ ᱜᱮ ᱦᱩᱭᱩᱜᱼᱟ᱾ ᱱᱚᱣᱟ ᱡᱚᱛᱚ ᱠᱷᱚᱱ ᱡᱩᱫᱤ ᱟᱵᱚ ᱱᱤᱛᱚᱜ ᱯᱷᱤᱞᱰ ᱨᱮ ᱵᱟᱵᱚ ᱠᱟᱹᱢᱤᱭᱟ, ᱟᱵᱚ ᱱᱚᱣᱟ ᱛᱤᱞᱠᱟᱹ ᱦᱩᱞ ᱞᱤᱰᱟᱨᱥᱤᱯ ᱨᱮᱱ ᱠᱚᱲᱟ ᱠᱚ ᱦᱚᱛᱮ ᱛᱮ ᱪᱮ ᱟᱨ ᱡᱟᱦᱟᱸᱭ ᱨᱮᱱ ᱠᱟᱹᱢᱤᱭᱟᱹ ᱦᱚᱛᱮ ᱛᱮ, ᱩᱱᱠᱩ ᱢᱟᱹᱡᱷᱤ ᱠᱚ ᱡᱩᱫᱤ ᱵᱟᱵᱚ ᱜᱚᱲᱚ ᱟᱠᱚᱣᱟ ᱱᱚᱜᱼᱚ ᱱᱚᱝᱠᱟᱱᱟᱜ ᱠᱟᱹᱢᱤ ᱨᱮ, ᱮᱱᱠᱷᱟᱡ ᱫᱚ ᱱᱚᱣᱟ ᱫᱚ ᱵᱟᱝᱜᱮ ᱥᱩᱫᱷᱟᱹᱨᱚᱜᱼᱟ᱾ ᱢᱟᱹᱡᱷᱤ ᱠᱚ ᱱᱤᱛᱚᱜ ᱛᱟᱵᱚ ᱡᱟᱦᱟᱸ ᱛᱤᱱᱟᱹᱜ ᱜᱮ ᱥᱳᱥᱟᱞ ᱠᱟᱹᱢᱤ ᱢᱮᱱᱟᱜᱼᱟ, ᱚᱱᱟᱜᱮ ᱟᱵᱚ ᱜᱟᱶᱛᱟ ᱥᱮᱫ ᱠᱷᱚᱱ ᱪᱮ ᱥᱟᱶᱛᱟ ᱥᱮᱫ ᱠᱷᱚᱱ ᱚᱱᱟ ᱫᱚ ᱠᱟᱹᱢᱤ ᱞᱟᱹᱜᱤᱫ ᱩᱱᱠᱩ ᱫᱚ ᱵᱷᱟᱨ ᱠᱚ ᱮᱢ ᱟᱠᱟᱫ ᱠᱚᱣᱟ᱾ ᱟᱨ ᱚᱱᱟ ᱪᱷᱟᱰᱟ ᱠᱟᱛᱮ ᱮᱴᱟᱜᱟᱜ ᱡᱟᱦᱟᱸ ᱠᱟᱹᱢᱤ, ᱚᱱᱟ ᱫᱚ ᱟᱵᱚ ᱜᱚᱲᱚ ᱦᱩᱭ ᱟᱵᱚᱱᱟ᱾ ᱪᱟᱹᱠᱨᱤ ᱦᱚᱲ ᱠᱚᱦᱚᱸ ᱡᱟ ᱵᱟᱨᱦᱮ ᱠᱷᱚᱱ, ᱩᱱᱠᱩ ᱦᱚᱸ ᱡᱟᱦᱟᱸ ᱞᱮᱠᱟ ᱵᱩᱫᱷᱤ ᱛᱮ ᱪᱮ ᱟᱨᱦᱚᱸ ᱠᱟᱹᱣᱰᱤ ᱜᱚᱲᱚ, ᱡᱟᱦᱟᱸ ᱞᱮᱠᱟᱱᱟᱜ ᱜᱮ ᱥᱟᱯᱳᱨᱴ ᱵᱚᱱ ᱫᱟᱲᱮᱭᱟᱜᱼᱟ, ᱯᱷᱤᱡᱤᱠᱟᱞᱤ ᱵᱟᱝ ᱠᱟᱛᱮ, ᱚᱱᱠᱟᱱᱟᱜ ᱠᱚᱵᱚᱱ ᱡᱩᱢᱤᱫᱚᱜ ᱢᱟ᱾ ᱟᱨ ᱟᱹᱛᱩ ᱨᱮᱱ ᱦᱚᱲ ᱦᱚᱸ ᱢᱟᱱᱮ ᱟᱠᱚᱣᱟᱜ ᱵᱤᱪᱟᱹᱨ ᱢᱤᱫ ᱫᱚᱦᱚ ᱦᱩᱭ ᱟᱠᱚᱣᱟ, ᱟᱨ ᱢᱤᱫ ᱥᱟᱶᱛᱮ ᱟᱠᱚ ᱠᱟᱹᱢᱤ ᱦᱚᱸ ᱚᱱᱟ ᱦᱤᱥᱟᱹᱵ ᱠᱚ ᱠᱟᱹᱢᱤ ᱞᱮᱠᱷᱟᱡ ᱫᱚ ᱚᱱᱟ ᱫᱚ ᱜᱟᱱᱚᱜᱼᱟ᱾ ᱛᱚ ᱱᱚᱣᱟ ᱪᱮᱛᱟᱱ ᱨᱮᱫᱚ ᱟᱹᱞᱤᱧᱟᱜ ᱫᱚ ᱱᱟᱦᱟᱜ ᱱᱚᱜᱼᱚ ᱱᱚᱣᱟ ᱜᱮ ᱠᱟᱱᱟ᱾ ᱚᱱᱟ ᱞᱟᱹᱜᱤᱫ ᱜᱮ ᱡᱚᱛᱚ ᱨᱮᱜᱮ ᱡᱩᱢᱤᱫ ᱡᱟᱦᱟᱸ ᱠᱟᱱᱟ, ᱡᱩᱢᱤᱫ ᱢᱚᱰᱮᱞ ᱡᱚᱛᱚ ᱨᱮ ᱮᱯᱞᱟᱭᱚᱜᱼᱟ᱾ ᱡᱩᱢᱤᱫ ᱜᱮᱵᱚᱱ ᱢᱮᱱᱟ ᱡᱚᱛᱚ ᱦᱚᱲ ᱪᱮ ᱡᱩᱢᱤᱫᱚᱜᱼᱟ ᱵᱚᱱ, ᱡᱩᱢᱤᱫᱚᱜᱼᱟ ᱵᱚᱱ᱾ ᱚᱠᱟ ᱞᱮᱠᱟ ᱵᱚᱱ ᱡᱩᱢᱤᱫᱚᱜᱼᱟ, ᱪᱮᱫ ᱛᱮᱵᱚᱱ ᱡᱩᱢᱤᱫᱚᱜᱼᱟ, ᱱᱚᱜᱼᱚ ᱱᱚᱣᱟ ᱡᱩᱫᱤ ᱵᱚᱱ ᱟᱵᱚ ᱵᱚᱱ ᱵᱩᱡᱷᱟᱹᱣᱟ, ᱛᱟᱦᱚᱞᱮ ᱡᱩᱢᱤᱫ ᱨᱮᱜᱮ ᱛᱟᱵᱚ ᱡᱚᱛᱚᱣᱟᱜ ᱢᱮᱱᱟᱜᱼᱟ᱾ ᱛᱚ ᱚᱱᱟ ᱜᱮᱞᱤᱧ ᱢᱮᱱᱟ, ᱟᱵᱚᱣᱟᱜ ᱡᱩᱢᱤᱫ ᱢᱚᱰᱮᱞ ᱨᱮᱜᱮ ᱡᱚᱛᱚᱣᱟᱜ ᱢᱮᱱᱟᱜᱼᱟ᱾ ᱡᱚᱛᱚ ᱵᱤᱱᱟᱹ ᱡᱩᱢᱤᱫ ᱛᱮ ᱟᱵᱚᱣᱟᱜ ᱥᱟᱶᱛᱟ ᱞᱟᱦᱟᱱᱛᱤ ᱵᱟᱭ ᱦᱩᱭᱩᱜᱼᱟ᱾ ᱟᱪᱪᱷᱟ, ᱢᱟ ᱟᱹᱞᱤᱧ ᱫᱚᱞᱤᱧ ᱢᱮᱱ ᱠᱮᱜᱼᱟ᱾ ᱱᱤᱛᱚᱜ ᱟᱨ ᱚᱠᱚᱭ ᱠᱚ ᱛᱤ ᱵᱚᱱ ᱛᱩᱞ ᱟᱠᱟᱫ ᱢᱟᱥᱮ? ᱦᱚᱯᱚᱱ ᱵᱟᱹᱵᱩ, ᱢᱟᱥᱮ ᱦᱚᱯᱚᱱ ᱵᱟᱹᱵᱩ ᱜᱚᱢᱠᱮ, ᱟᱹᱵᱤᱱ ᱛᱤ ᱵᱤᱱ ᱛᱩᱞ ᱟᱠᱟᱫ, ᱟᱹᱵᱤᱱᱟᱜ ᱠᱟᱛᱷᱟ ᱫᱚᱦᱚᱭ ᱵᱤᱱ᱾ ᱯᱟᱞᱮ ᱱᱩᱠᱤᱱ ᱠᱤᱨᱤᱧᱪᱤ ᱠᱷᱚᱱ ᱠᱤᱱ ᱢᱮᱱᱮᱫᱼᱟ ᱯᱟᱞᱮ ᱱᱟᱦᱟᱜ᱾ ᱦᱳᱭ, ᱟᱹᱞᱤᱧ ᱫᱚ ᱱᱟᱦᱟᱜ ᱥᱟᱱᱟᱢ ᱠᱚᱜᱮ ᱱᱚᱣᱟ ᱥᱤᱸᱜᱟᱹᱲ ᱟᱠᱷᱲᱟ ᱨᱮ ᱞᱟᱥᱟᱬᱦᱮᱫ ᱡᱚᱦᱟᱨ᱾ ᱟᱨ ᱱᱩᱠᱤᱱ ᱦᱳᱥᱴ ᱛᱟᱵᱚᱱ ᱥᱩᱠᱩᱢᱟᱨ ᱜᱚᱢᱠᱮ ᱟᱨ ᱟᱹᱵᱤᱱ ᱵᱟᱦᱟᱫᱩᱨ ᱥᱚᱨᱮᱱ ᱛᱤᱠᱤᱱ, ᱟᱹᱞᱤᱧ ᱱᱟᱦᱟᱜ ᱱᱚᱰᱮ ᱛᱨᱤᱪᱤ ᱠᱷᱚᱱ ᱡᱚᱫᱩᱱᱟᱛᱷ ᱴᱩᱰᱩ ᱞᱤᱧ ᱢᱮᱱᱮᱫᱼᱟ᱾ ᱛᱮᱦᱮᱧ ᱡᱟᱦᱟᱸ ᱥᱟᱵᱡᱮᱠᱴ ᱛᱟᱵᱚᱱ ᱢᱮᱱᱟᱜᱼᱟ, ᱯᱟᱞᱮᱱ 1.5 ᱜᱷᱚᱱᱴᱟ ᱜᱟᱱ ᱵᱚ ᱜᱟᱞᱢᱟᱨᱟᱣ ᱠᱮᱜᱼᱟ, ᱠᱤᱱᱛᱩ ᱚᱱᱟ ᱴᱨᱮᱠ ᱨᱮᱫᱚ ᱟᱹᱣᱨᱤ, ᱵᱟᱵᱚ ᱪᱟᱞᱟᱣ ᱟᱠᱟᱱᱟ᱾ ᱞᱳᱠᱟᱞ ᱮᱨᱤᱭᱟ ᱨᱮ ᱵᱤᱡᱽᱱᱮᱥ ᱚᱠᱟ ᱞᱮᱠᱟ ᱵᱚᱱ ᱠᱚᱨᱟᱣᱟ, ᱚᱱᱟ ᱫᱚ ᱦᱳᱭ, ᱥᱳᱥᱟᱞ ᱯᱨᱚᱵᱞᱮᱢ ᱟᱹᱰᱤ ᱜᱟᱱ ᱵᱚ ᱞᱟᱹᱭ ᱫᱚᱵᱚ ᱞᱟᱹᱭ ᱵᱟᱲᱟ ᱠᱮᱫ ᱜᱮᱭᱟ, ᱵᱮᱥ ᱵᱮᱥ ᱠᱟᱛᱷᱟ ᱵᱚ ᱞᱟᱹᱭ ᱠᱮᱫᱼᱟ, ᱚᱱᱟ ᱫᱚ ᱵᱟᱝ, ᱠᱤᱱᱛᱩ ᱡᱟᱦᱟᱸ ᱯᱚᱭᱮᱱᱴ ᱠᱟᱱᱟ ᱛᱟᱵᱚᱱ ᱜᱟᱞᱢᱟᱨᱟᱣ ᱨᱮᱱᱟᱜ, ᱯᱟᱞᱮᱱ ᱚᱱᱟ ᱨᱮᱫᱚ ᱟᱹᱰᱤ ᱠᱚᱢ ᱵᱚᱱ ᱯᱷᱳᱠᱟᱥ ᱟᱠᱟᱫᱼᱟ᱾ ᱮᱦᱚᱵ ᱠᱚᱢ ᱫᱷᱟᱨᱟ ᱛᱮᱜᱮ ᱞᱤᱧ ᱢᱮᱱᱟ, ᱟᱨᱦᱚᱸ ᱦᱚᱲ ᱠᱚ ᱢᱮᱱᱟᱜ ᱠᱚᱣᱟ᱾ ᱛᱚ ᱱᱚᱣᱟ ᱞᱳᱠᱟᱞ ᱮᱨᱤᱭᱟ ᱯᱨᱚᱵᱞᱮᱢ ᱵᱤᱡᱽᱱᱮᱥ ᱱᱟᱦᱟᱜ ᱪᱮᱫ ᱞᱮᱠᱟ ᱵᱚᱱ ᱵᱤᱡᱽᱱᱮᱥᱟ, ᱪᱮᱫ ᱞᱮᱠᱟ ᱵᱚᱱ ᱢᱟᱨᱠᱮᱴᱤᱝᱟ ᱱᱟᱦᱟᱜ, ᱢᱮᱱ ᱥᱟᱵᱡᱮᱠᱴ ᱢᱮᱴᱟᱨ ᱫᱚ ᱛᱟᱵᱚᱱ ᱚᱱᱟ ᱠᱟᱱᱟ᱾ ᱦᱳᱭ, ᱮᱴᱟᱜᱟᱜ ᱦᱚᱸ ᱜᱟᱞᱢᱟᱨᱟᱣ ᱠᱟᱛᱮ ᱪᱮᱫ ᱦᱚᱸ ᱵᱟᱝ ᱠᱟᱱᱟ᱾ ᱱᱩᱠᱤᱱ ᱥᱩᱠᱩᱢᱟᱨ ᱜᱚᱢᱠᱮ ᱛᱟᱹᱠᱤᱱ ᱢᱤᱫᱴᱤᱡ ᱠᱟᱛᱷᱟ ᱠᱤᱱ ᱢᱮᱱ ᱠᱮᱜᱼᱟ, ᱵᱤᱡᱽᱱᱮᱥ᱾ ᱵᱤᱡᱽᱱᱮᱥ ᱵᱟᱠᱷᱨᱟ ᱫᱚ ᱦᱳᱭ, ᱚᱱᱟ ᱵᱟᱠᱷᱨᱟ ᱟᱵᱚᱨᱮᱱ ᱮᱣᱟᱨᱱᱮᱥ ᱦᱚᱸ ᱠᱚᱢ ᱜᱮᱭᱟ᱾ ᱪᱤᱠᱟᱹᱛᱮ ᱟᱹᱰᱤ ᱫᱤᱱ ᱠᱷᱚᱱ ᱚᱱᱟ ᱡᱤᱱᱤᱥ ᱢᱟᱲᱟᱝ ᱢᱟ ᱠᱤᱨᱤᱧ ᱠᱷᱮᱡᱟ ᱛᱮᱵᱚ ᱪᱟᱹᱞᱩᱜ ᱠᱟᱱ ᱛᱟᱦᱮᱸᱱ, ᱚᱱᱟ ᱢᱤᱫᱴᱤᱡ ᱥᱟᱭᱠᱮᱞ ᱠᱤᱱ ᱞᱟᱹᱭ ᱞᱮᱫ ᱛᱟᱦᱮᱱᱚᱜ, ᱢᱟᱱᱮ ᱢᱩᱪᱤ ᱠᱚ ᱵᱟᱠᱷᱟᱱ ᱠᱟᱢᱟᱨ ᱰᱚᱢ ᱡᱟᱦᱟᱸ ᱢᱮᱱᱟᱜ ᱠᱚᱣᱟ, ᱚᱱᱟ ᱥᱳᱥᱟᱞ ᱥᱤᱥᱴᱮᱢ ᱨᱮ ᱛᱟᱵᱚᱱ ᱢᱮᱱᱟᱜ ᱜᱮ ᱛᱟᱦᱮᱸ ᱠᱟᱱᱟ᱾ ᱚᱱᱟ ᱯᱚᱨᱮ ᱟᱹᱰᱤ ᱜᱟᱱ ᱵᱚᱱ ᱵᱚᱫᱚᱞ ᱟᱠᱟᱱᱟ᱾ ᱚᱱᱟ ᱥᱤᱥᱴᱮᱢ ᱱᱮᱛᱟᱨ ᱵᱟᱹᱱᱩᱜ ᱟᱹᱱᱤᱡ, ᱪᱤᱠᱟᱹᱛᱮ ᱚᱠᱛᱚ ᱥᱟᱶᱛᱮ ᱡᱚᱛᱚᱣᱟᱜ ᱜᱮ ᱵᱚᱫᱚᱞᱚᱜ ᱠᱟᱱᱟ᱾ ᱵᱤᱡᱽᱱᱮᱥ ᱨᱮᱫᱚ ᱢᱤᱫᱴᱟᱝ ᱮᱣᱟᱨᱱᱮᱥ, ᱟᱵᱚᱨᱮᱱ ᱦᱚᱲ ᱵᱷᱤᱛᱨᱤ ᱨᱮ ᱮᱣᱟᱨᱱᱮᱥ ᱦᱚᱸ ᱡᱚᱨᱩᱨ ᱫᱚᱨᱠᱟᱨ ᱜᱮ᱾ ᱵᱤᱡᱽᱱᱮᱥ ᱪᱮᱛᱟᱱ ᱨᱮ ᱱᱤᱛᱚᱜ ᱟᱵᱚ ᱫᱚᱵᱚ ᱜᱟᱞᱢᱟᱨᱟᱣ ᱠᱟᱱᱟ ᱵᱤᱡᱽᱱᱮᱥ ᱪᱮᱛᱟᱱ ᱨᱮ᱾ ᱱᱤᱭᱟᱹ ᱱᱤᱛᱚᱜ ᱦᱚᱲ ᱫᱚᱠᱚ ᱦᱟᱱᱮ ᱥᱚᱭ ᱥᱚᱭ ᱥᱟᱞ ᱠᱚ ᱯᱟᱨᱚᱢ ᱪᱟᱵᱟ ᱟᱠᱟᱫ ᱚᱱᱟ ᱠᱚᱫᱚ᱾ ᱱᱤᱛᱚᱜ ᱟᱵᱚ ᱫᱚᱵᱚ ᱮᱣᱟᱨᱱᱮᱥ ᱜᱟᱞᱢᱟᱨᱟᱣ ᱠᱟᱱᱟ ᱵᱚ ᱛᱮᱦᱮᱧ ᱡᱟᱦᱟᱸ ᱪᱟᱹᱠᱨᱤ ᱱᱚᱠᱨᱤ ᱦᱚᱲ ᱱᱟᱦᱟᱜ᱾ ᱛᱚ ᱚᱱᱟ ᱫᱚ ᱮᱣᱟᱨᱱᱮᱥ ᱡᱚᱨᱩᱨ ᱫᱚᱨᱠᱟᱨ᱾ ᱛᱟᱨᱯᱚᱨᱮ ᱩᱭᱞᱤᱝᱱᱮᱥ ᱦᱚᱸ, ᱚᱱᱟ ᱵᱤᱡᱽᱱᱮᱥ ᱤᱧ ᱪᱮᱫ ᱞᱮᱠᱟᱨᱮ, ᱚᱱᱟ ᱢᱟᱱᱮ ᱤᱪᱪᱷᱟ ᱥᱚᱠᱛᱤ ᱦᱚᱸ ᱛᱟᱦᱮᱱ ᱫᱚᱨᱠᱟᱨ᱾ ᱟᱨ ᱚᱱᱟᱨᱮ ᱯᱮᱥᱚᱱ ᱦᱚᱸ ᱢᱤᱫᱴᱤᱡ ᱤᱭᱟᱹ ᱛᱮᱜᱮ, ᱱᱩᱠᱤᱱ ᱨᱚᱛᱤᱠᱟᱱᱛ ᱜᱚᱢᱠᱮ ᱛᱟᱹᱠᱤᱱ ᱠᱤᱱ ᱢᱮᱱᱟ, ᱯᱮᱥᱚᱱ ᱢᱤᱫᱴᱤᱡ ᱱᱤᱦᱟᱹᱛᱤ ᱫᱚᱨᱠᱟᱨ ᱥᱮ, ᱯᱮᱥᱚᱱ ᱦᱚᱸ ᱢᱤᱫᱴᱤᱡ ᱫᱚᱨᱠᱟᱨ ᱟᱨ ᱯᱮᱥᱮᱱᱥ ᱢᱤᱫᱴᱤᱡ ᱫᱚᱨᱠᱟᱨ ᱵᱤᱡᱽᱱᱮᱥ ᱨᱮᱫᱚ᱾ ᱛᱮᱦᱮᱧᱤᱧ ᱞᱚᱥᱚᱜ ᱠᱟᱱᱟ, ᱵᱟᱠᱷᱟᱱ ᱤᱧ ᱤᱭᱟᱹᱜ ᱠᱟᱱᱟᱧ, ᱵᱟᱹᱜᱤᱭᱟ, ᱱᱚᱣᱟᱧ ᱱᱚᱝᱠᱟᱭᱟ, ᱚᱱᱟ ᱯᱮᱥᱮᱱᱥ ᱢᱤᱫᱴᱤᱡ ᱫᱚᱨᱠᱟᱨ᱾ ᱟᱨ ᱢᱤᱫᱴᱤᱡ ᱫᱚᱥᱟᱨ ᱠᱟᱛᱷᱟ ᱠᱤᱱ ᱢᱮᱱ ᱠᱮᱜᱼᱟ, ᱪᱟᱥ᱾ ᱪᱟᱥ ᱨᱮᱱᱟᱜ ᱢᱤᱫᱴᱤᱡ ᱟᱵᱚ ᱱᱚᱣᱟ ᱯᱨᱚᱵᱞᱮᱢ ᱦᱩᱭᱩᱜ ᱠᱟᱱᱟ, ᱮᱦᱚᱵ ᱪᱟᱥ ᱵᱟᱠᱷᱨᱟ ᱢᱟ ᱫᱟᱜ ᱫᱚᱨᱠᱟᱨ ᱜᱮ᱾ ᱚᱱᱟ ᱠᱷᱟᱹᱛᱤᱨ ᱤᱨᱤᱜᱮᱥᱚᱱ ᱵᱟᱠᱷᱟᱱ ᱫᱟᱜ ᱚᱠᱟ ᱞᱮᱠᱟᱨᱮ ᱪᱟᱥ ᱵᱟᱠᱷᱨᱟ ᱵᱚᱱ ᱧᱟᱢᱟ, ᱤᱨᱤᱜᱮᱥᱚᱱ ᱯᱷᱮᱥᱤᱞᱤᱴᱤᱥ ᱵᱟᱠᱷᱟᱱ ᱡᱟᱦᱟᱱᱟᱜ ᱜᱮ ᱢᱤᱫᱴᱟᱝ ᱚᱱᱟ ᱵᱟᱠᱷᱨᱟ ᱪᱟᱥ ᱵᱟᱠᱷᱟᱱ ᱫᱚᱨᱠᱟᱨ᱾ ᱡᱟᱦᱟᱱᱟᱜ ᱜᱮ, ᱟᱵᱚ ᱱᱚᱣᱟ ᱡᱟᱦᱟᱸ ᱩᱛᱩ ᱠᱚ ᱡᱟᱦᱟᱸ ᱵᱚᱱ ᱪᱟᱥᱮᱜᱼᱟ, ᱵᱟᱠᱷᱟᱱ ᱡᱟᱦᱟᱱᱟᱜ ᱜᱮ ᱵᱟᱠᱷᱨᱟ ᱵᱚ ᱪᱟᱥᱟ, ᱚᱱᱟ ᱵᱟᱠᱷᱨᱟ ᱫᱟᱜ ᱱᱤᱦᱟᱹᱛᱤ ᱫᱚᱨᱠᱟᱨ᱾ ᱛᱟᱨᱯᱚᱨᱮ ᱟᱵᱚ ᱡᱮᱱᱟᱨᱮᱞᱤ ᱴᱨᱮᱰᱤᱥᱚᱱ ᱣᱮ ᱜᱮᱵᱚᱱ ᱯᱷᱚᱞᱳᱭᱟ᱾ ᱡᱟᱦᱟᱸ ᱪᱟᱥᱵᱟᱥ ᱨᱮ ᱦᱚᱲᱢᱚ ᱫᱟᱲᱮ ᱟᱹᱰᱤ ᱠᱚᱴᱟ ᱵᱚ ᱠᱷᱟᱴᱟᱣᱟ, ᱚᱱᱟ ᱥᱟᱭᱮᱱᱴᱤᱯᱷᱤᱠ ᱥᱤᱥᱴᱮᱢ ᱛᱮ ᱪᱮᱫ ᱞᱮᱠᱟ ᱵᱚᱱ ᱟᱹᱜᱩᱭᱟ, ᱚᱱᱟ ᱠᱷᱟᱱ ᱫᱚ ᱢᱟᱱᱮ ᱦᱚᱲᱢᱚ ᱫᱟᱲᱮ ᱠᱚᱢ ᱠᱷᱚᱨᱪᱚᱜᱼᱟ ᱟᱨ ᱯᱨᱚᱰᱟᱠᱴ ᱛᱟᱵᱚᱱ ᱡᱟᱦᱟᱸ ᱰᱷᱮᱨᱚᱜᱼᱟ᱾ ᱚᱱᱟᱜᱮ, ᱚᱱᱟ ᱪᱮᱫ ᱞᱮᱠᱟᱨᱮ ᱚᱱᱟ ᱥᱤᱥᱴᱮᱢ ᱨᱮᱵᱚᱱ ᱟᱹᱜᱩᱭᱟ, ᱥᱟᱭᱮᱱᱴᱤᱯᱷᱤᱠ ᱛᱟᱹᱨᱤᱠᱟ ᱛᱮ ᱪᱮᱫ ᱞᱮᱠᱟ ᱨᱮᱵᱚᱱ ᱪᱟᱥᱟ, ᱦᱩᱰᱤᱧ ᱫᱷᱟᱨᱟ ᱡᱟᱭᱜᱟ ᱨᱮ ᱟᱹᱰᱤ ᱜᱟᱱ ᱟᱣᱩᱴᱯᱩᱴ ᱪᱮᱫ ᱞᱮᱠᱟ ᱨᱮᱵᱚᱱ ᱧᱟᱢᱟ, ᱪᱮᱫ ᱞᱮᱠᱟᱱ ᱚᱠᱟ ᱠᱷᱚᱛ ᱵᱚᱱ ᱞᱟᱜᱟᱣᱟ, ᱪᱮᱫ ᱞᱮᱠᱟ ᱢᱟᱱᱮ ᱦᱟᱥᱟ ᱪᱮᱫ ᱞᱮᱠᱟ ᱵᱮᱱᱟᱣᱜᱼᱟ, ᱪᱮᱫ ᱞᱮᱠᱟ ᱪᱮᱫ ᱠᱚ ᱢᱤᱠᱥᱤᱝ ᱦᱩᱭᱩᱜᱼᱟ, ᱩᱱᱠᱩ ᱡᱟᱦᱟᱸ ᱵᱮᱢᱟᱨ ᱠᱚ ᱟᱞᱚ ᱦᱩᱭᱩᱜ ᱵᱟᱠᱷᱨᱟ ᱪᱮᱫ ᱠᱚ ᱦᱩᱭᱩᱜᱼᱟ, ᱚᱱᱟ ᱵᱟᱠᱷᱨᱟ ᱪᱮᱫ ᱪᱮᱠᱟ ᱦᱩᱭᱩᱜᱼᱟ, ᱚᱱᱟ ᱦᱚᱸ ᱟᱹᱰᱤ ᱜᱟᱱ ᱥᱴᱟᱰᱤ ᱯᱟᱲᱟᱣᱜᱼᱟ᱾ ᱪᱮᱠᱟᱛᱮ ᱠᱚᱢ ᱡᱟᱭᱜᱟ ᱨᱮᱦᱚᱸ ᱟᱹᱰᱤ ᱜᱟᱱ ᱡᱤᱱᱤᱥ ᱪᱟᱥ ᱜᱟᱱᱚᱜᱼᱟ᱾ ᱟᱨ ᱱᱮᱠᱥᱴ ᱵᱤᱡᱽᱱᱮᱥ ᱠᱟᱛᱷᱟ, ᱢᱟᱱᱮ ᱯᱨᱚᱰᱭᱩᱥᱟᱨ ᱟᱨ ᱠᱚᱱᱡᱩᱢᱟᱨ ᱵᱷᱤᱛᱨᱤ ᱨᱮ ᱡᱟᱦᱟᱸ ᱞᱤᱝᱠ ᱛᱟᱦᱮᱱᱟ, ᱚᱱᱟ ᱡᱚᱨᱩᱨ ᱜᱮᱭᱟ᱾ ᱢᱟᱨᱠᱮᱴ ᱡᱩᱫᱤ ᱟᱹᱵᱤᱱ ᱵᱤᱡᱽᱱᱮᱥ ᱠᱷᱟᱱ, ᱢᱟᱨᱠᱮᱴ ᱡᱩᱫᱤ ᱛᱟᱹᱵᱤᱱ ᱵᱟᱹᱱᱩᱜ ᱟᱹᱱᱤᱡ, ᱮᱱᱠᱷᱟᱱ ᱫᱚ ᱵᱤᱡᱽᱱᱮᱥ ᱫᱚ ᱢᱩᱥᱠᱤᱞ ᱜᱮᱭᱟ᱾ ᱟᱵᱚ ᱛᱮᱦᱮᱧ ᱵᱚ ᱴᱟᱨᱜᱮᱴ ᱮᱫ ᱠᱚᱣᱟ ᱱᱟᱦᱟᱜ, ᱟᱵᱚ ᱦᱚᱲ ᱜᱮᱵᱚ ᱴᱟᱨᱜᱮᱴ ᱮᱫ ᱠᱚᱣᱟ᱾ ᱦᱳᱭ, ᱢᱟᱱᱮ ᱟᱵᱚ ᱱᱟᱦᱟᱜ ᱥᱟᱱᱛᱟᱲ ᱵᱚ ᱡᱩᱢᱤᱫ ᱜᱟᱶᱛᱟ ᱠᱟᱱᱟ ᱵᱚ, ᱡᱟᱦᱟᱱᱟᱜ ᱟᱵᱚ ᱱᱟᱦᱟᱜ ᱵᱚ ᱢᱮᱱᱟ ᱡᱩᱢᱤᱫ ᱢᱚᱰᱮᱞ, ᱡᱟᱦᱟᱸ ᱢᱮᱱ ᱵᱚ ᱴᱟᱨᱜᱮᱴ ᱠᱚᱣᱟ ᱟᱵᱚ ᱦᱚᱲ᱾ ᱟᱹᱞᱤᱧ ᱢᱮᱱ ᱫᱚ ᱟᱵᱚ ᱥᱟᱞᱟᱜ ᱮᱴᱟᱜ ᱠᱚᱦᱚᱸ, ᱪᱮᱠᱟᱛᱮ ᱵᱤᱡᱽᱱᱮᱥ ᱫᱚ ᱚᱱᱟ ᱤᱭᱟᱹ ᱫᱚ ᱵᱟᱭ ᱧᱮᱞᱟ, ᱠᱚᱱᱡᱩᱢᱟᱨ ᱮ ᱧᱮᱞ ᱠᱚᱣᱟ, ᱢᱟᱱᱮ ᱥᱟᱱᱛᱟᱲ ᱪᱮ ᱮᱴᱟᱜ, ᱵᱟᱠᱷᱟᱱ ᱩᱱᱠᱩ ᱫᱚ ᱰᱤᱯᱷᱟᱨᱮᱱᱥᱤᱭᱮᱴ ᱫᱚ ᱵᱟᱭ ᱠᱚᱨᱟᱣ ᱠᱚᱣᱟ᱾ ᱡᱩᱢᱤᱫ ᱨᱮᱱᱟᱜ ᱱᱚᱣᱟ ᱢᱤᱫᱴᱤᱡ ᱤᱭᱟᱹ ᱫᱚᱨᱠᱟᱨ, ᱢᱟᱱᱮ ᱡᱚᱛᱚ ᱟᱵᱚᱨᱮᱱ, ᱟᱵᱚᱣᱟᱜ ᱯᱩᱭᱥᱟᱹ ᱟᱵᱚ ᱴᱷᱮᱱ ᱛᱟᱦᱮᱱᱟ ᱟᱨ ᱮᱴᱟᱜ ᱦᱚᱲᱟᱜ ᱯᱩᱭᱥᱟᱹ ᱦᱚᱸ ᱟᱵᱚ ᱴᱷᱮᱱ ᱵᱚ ᱟᱹᱜᱩᱭ ᱢᱟ᱾ ᱚᱱᱟ ᱢᱤᱫᱴᱤᱡ ᱢᱟᱱᱮ ᱠᱚᱱᱥᱮᱯᱴ ᱛᱟᱦᱮᱸ ᱫᱚᱨᱠᱟᱨ᱾ ᱪᱮᱠᱟᱛᱮ ᱵᱤᱡᱽᱱᱮᱥ ᱫᱚ ᱟᱵᱚ ᱵᱷᱤᱛᱨᱤ ᱨᱮᱫᱚ ᱩᱱᱟᱹᱜ ᱢᱟᱱᱤ ᱥᱟᱨᱠᱩᱞᱮᱥᱚᱱ ᱩᱱᱟᱹᱜ ᱵᱟᱭ ᱜᱟᱱᱚᱜᱼᱟ᱾ ᱡᱩᱫᱤ ᱮᱴᱟᱜ ᱠᱷᱚᱱ ᱦᱚᱸ ᱯᱩᱭᱥᱟᱹ ᱵᱚ ᱟᱹᱜᱩ ᱫᱟᱲᱮᱭᱟᱜᱼᱟ ᱟᱨ ᱟᱵᱚᱣᱟᱜ ᱯᱩᱭᱥᱟᱹ ᱦᱚᱸ ᱟᱵᱚ ᱴᱷᱮᱱ ᱛᱟᱦᱮᱱ ᱠᱷᱟᱱ, ᱮᱱᱠᱷᱟᱱ ᱚᱱᱟ ᱜᱨᱳᱛᱷ ᱞᱮᱵᱮᱞ ᱛᱟᱵᱚᱱ ᱰᱷᱮᱨᱚᱜᱼᱟ᱾ ᱛᱟᱯᱚᱨᱮ ᱛᱮᱦᱮᱧᱟᱜ ᱥᱤᱥᱴᱮᱢ ᱡᱟᱦᱟᱸ ᱢᱮᱱᱮᱫᱼᱟ ᱵᱚᱱ ᱞᱳᱠᱟᱞ ᱮᱨᱤᱭᱟ, ᱢᱤᱫᱴᱤᱡ ᱵᱟᱹᱵᱩ ᱦᱚᱲ ᱛᱟᱹᱠᱤᱱ ᱠᱤᱱ ᱢᱤᱫᱴᱤᱡ ᱩᱫ ᱪᱟᱥ᱾ ᱩᱫ ᱪᱟᱥ ᱫᱚ ᱟᱹᱰᱤ ᱠᱚᱢ ᱡᱟᱭᱜᱟ ᱨᱮ ᱜᱟᱱᱚᱜᱼᱟ, ᱪᱟᱥ ᱨᱮ ᱜᱟᱱᱚᱜᱼᱟ᱾ ᱚᱱᱟ ᱵᱟᱠᱷᱨᱟ ᱫᱚ ᱠᱤᱪᱷᱩ ᱴᱨᱮᱱᱤᱝ ᱦᱚᱸ ᱯᱟᱞᱮᱱ ᱫᱚᱨᱠᱟᱨᱚᱜᱼᱟ᱾ 10-15 ᱦᱟᱡᱟᱨ, 20 ᱦᱟᱡᱟᱨ ᱵᱷᱤᱛᱨᱤ ᱛᱮ ᱤᱱᱵᱷᱮᱥᱴᱢᱮᱱᱴ ᱨᱮᱦᱚᱸ ᱚᱱᱟ ᱫᱚ ᱜᱟᱱᱚᱜᱼᱟ᱾ ᱚᱱᱟ ᱤᱭᱩᱴᱩᱵᱽ ᱠᱚᱨᱮ ᱡᱩᱫᱤ ᱠᱷᱚᱡᱽ ᱠᱷᱟᱱ, ᱚᱱᱟ ᱨᱮᱱᱟᱜ ᱪᱮᱫ ᱞᱮᱠᱟ ᱠᱚ ᱪᱟᱥᱟ, ᱪᱮᱫ ᱞᱮᱠᱟ ᱥᱤᱥᱴᱮᱢ ᱢᱮᱱᱟᱜᱼᱟ, ᱚᱠᱟᱨᱮ ᱢᱟᱨᱠᱮᱴᱤᱝ ᱦᱩᱭᱩᱜᱼᱟ, ᱞᱳᱠᱟᱞ ᱨᱮ ᱨᱮᱥᱴᱩᱨᱮᱱᱴ ᱠᱚ ᱡᱩᱫᱤ ᱛᱟᱦᱮᱱᱟ, ᱵᱟᱠᱷᱟᱱ ᱡᱟᱦᱟᱸ ᱱᱩᱠᱩ ᱜᱨᱳᱥᱟᱨᱤᱡ ᱠᱚᱨᱮ ᱡᱟᱦᱟᱸ ᱠᱚᱠᱚ ᱟᱹᱠᱷᱨᱤᱧᱟ, ᱚᱱᱟ ᱠᱚᱨᱮ ᱦᱚᱸ ᱠᱚᱱᱴᱟᱠᱴ ᱞᱮᱠᱷᱟᱱ ᱥᱩᱠᱩᱢᱟᱨ ᱜᱚᱢᱠᱮ ᱛᱟᱹᱠᱤᱱ ᱠᱤᱱ ᱢᱮᱱ ᱠᱮᱫ, ᱚᱱᱟ ᱢᱟᱱᱮ ᱢᱟᱨᱠᱮᱴ ᱯᱟᱱᱛᱮ ᱦᱩᱭ ᱟᱵᱚᱱ ᱜᱮᱭᱟ᱾ ᱚᱱᱟ ᱫᱚ ᱟᱡ ᱟᱡ ᱛᱮᱠᱚ ᱵᱟᱠᱚ ᱦᱤᱡᱩᱜᱼᱟ᱾ ᱯᱷᱟᱥᱴ ᱢᱤᱫᱴᱤᱡ ᱢᱟᱨᱠᱮᱴ ᱵᱚᱱ ᱠᱨᱤᱭᱮᱴ ᱠᱷᱟᱱ ᱟᱵᱚᱱᱟᱜ ᱯᱨᱚᱰᱟᱠᱴ ᱡᱟᱦᱟᱸ ᱛᱤᱱᱟᱹᱜ ᱯᱨᱚᱰᱤᱭᱩᱥ ᱫᱟᱲᱮᱭᱟᱜᱼᱟ, ᱚᱱᱟ ᱪᱟᱞᱟᱜᱼᱟ᱾ ᱚᱱᱟ ᱛᱟᱯᱚᱨᱮ ᱱᱚᱣᱟ ᱞᱳᱠᱟᱞ ᱮᱨᱤᱭᱟ ᱢᱟᱨᱠᱮᱴᱤᱝ ᱪᱮᱫ ᱞᱮᱠᱟ ᱨᱮᱵᱚ ᱠᱚᱨᱟᱣᱟ? ᱪᱮᱠᱟᱛᱮ ᱟᱵᱚ ᱱᱩᱠᱤᱱ ᱨᱚᱠᱤᱛᱤᱠᱟᱱᱛ ᱵᱚᱭᱦᱟ ᱛᱟᱹᱠᱤᱱ ᱠᱤᱱ ᱢᱮᱱᱟ ᱦᱟᱴ ᱯᱟᱛᱟ ᱦᱚᱭ ᱤᱭᱟᱹᱛᱮ ᱟᱹᱰᱤᱜᱟᱱ ᱛᱟᱵᱚ ᱢᱮᱱᱟᱜᱼᱟ᱾ ᱚᱱᱟ ᱡᱟᱦᱟᱸ ᱛᱟᱵᱚᱱ ᱚᱥᱩᱵᱤᱫᱷᱟ ᱪᱮ, ᱚᱱᱟ ᱜᱮ ᱡᱩᱫᱤ ᱟᱵᱚᱱ ᱤᱭᱩᱴᱤᱞᱟᱭᱤᱡᱽ ᱟᱵᱚ, ᱡᱮᱭᱥᱮ ᱠᱤ ᱛᱮᱦᱮᱧ ᱢᱤᱫᱴᱷᱮᱱ ᱦᱟᱴ ᱨᱮ ᱦᱩᱭᱩᱜ ᱠᱟᱱᱟ, ᱯᱟᱛᱟ ᱦᱩᱭᱩᱜ ᱠᱟᱱᱟ, ᱵᱟᱠᱷᱟᱱ ᱯᱷᱩᱴᱵᱚᱞ, ᱵᱟᱠᱷᱟᱱ ᱥᱯᱳᱨᱴᱥ ᱦᱩᱭᱩᱜ ᱠᱟᱱᱟ, ᱚᱱᱟᱨᱮ ᱡᱩᱫᱤ ᱡᱩᱢᱤᱫᱟᱜ ᱢᱤᱫᱴᱮᱡ ᱥᱴᱚᱞ ᱞᱮᱠᱟᱱᱟᱜ, ᱢᱟᱱᱮ ᱯᱷᱩᱴᱵᱚᱞ ᱮᱱᱮᱡ ᱴᱷᱮᱱ ᱫᱚ ᱚᱱᱟ ᱯᱷᱩᱴᱵᱚᱞ ᱨᱤᱞᱮᱴᱮᱰ ᱡᱟᱦᱟᱸ ᱥᱟᱢᱟᱱ, ᱵᱟᱠᱷᱟᱱ ᱴᱤ ᱥᱟᱨᱴ ᱠᱚ, ᱵᱟᱠᱷᱟᱱ ᱡᱟᱹᱨᱥᱤ ᱮᱢᱟᱱ ᱠᱚ, ᱛᱟᱯᱚᱨᱮ ᱚᱸᱰᱮᱱᱟᱜ ᱡᱟᱦᱟᱸ ᱡᱚᱢ ᱧᱩ ᱠᱚ, ᱡᱟᱦᱟᱸ ᱠᱚᱠᱚ ᱡᱚᱢᱟ ᱱᱟᱜ ᱠᱚ ᱯᱞᱮᱭᱟᱨ ᱠᱚ, ᱵᱟᱠᱷᱟᱱ ᱡᱟᱦᱟᱸ ᱠᱚ, ᱚᱱᱟ ᱯᱮᱠᱮᱡᱽ ᱢᱤᱫᱴᱮᱡ ᱤᱫᱤ ᱠᱟᱛᱮ ᱪᱟᱞᱟᱣ ᱠᱷᱟᱱ ᱚᱸᱰᱮ ᱠᱷᱚᱱ ᱟᱵᱚ ᱵᱚᱱ ᱤᱭᱟᱹ ᱫᱟᱲᱮᱭᱟᱠᱚᱣᱟ᱾ ᱟᱨ ᱵᱟᱠᱷᱟᱱ ᱱᱚᱣᱟ ᱦᱩᱭᱱᱟ ᱦᱟᱴ ᱨᱮ ᱥᱴᱚᱞ ᱞᱟᱜᱟᱜᱼᱟ, ᱵᱟᱠᱷᱟᱱ ᱱᱩᱠᱤᱱ ᱵᱚᱭᱦᱟ ᱛᱟᱹᱠᱤᱱ ᱠᱤᱱ ᱢᱮᱱ ᱠᱮᱜᱼᱟ ᱦᱳᱭ, ᱤᱭᱟᱹ, ᱪᱮᱫ ᱠᱚ ᱢᱮᱱᱟ, ᱱᱚᱣᱟ ᱢᱚᱴᱚᱨ ᱥᱟᱭᱠᱮᱞ ᱮᱢᱟᱱ ᱠᱚᱛᱮ, ᱚᱱᱟ ᱦᱚᱸ ᱟᱹᱰᱤ ᱱᱟᱯᱟᱭ ᱠᱚᱱᱥᱮᱯᱴ ᱠᱟᱱᱟ᱾ ᱠᱤᱱᱛᱩ ᱟᱵᱚᱨᱮᱱ ᱡᱟᱹᱥᱛᱤ ᱠᱚ ᱠᱚᱱᱥᱮᱱᱴᱨᱮᱴᱚᱜᱼᱟ ᱚᱠᱟ? ᱟᱵᱚᱨᱮᱱ ᱯᱩᱭᱥᱟᱹ ᱟᱹᱜᱩ ᱵᱟᱠᱷᱨᱟ ᱫᱚ ᱱᱩᱠᱩ ᱦᱟᱴ, ᱯᱟᱛᱟ, ᱯᱷᱩᱴᱵᱚᱞ ᱮᱱᱮᱡ, ᱥᱯᱳᱨᱴᱥ, ᱚᱱᱟ ᱠᱚᱨᱮ, ᱵᱟᱠᱷᱟᱱ ᱯᱟᱨᱟᱵᱽ, ᱯᱷᱟᱝᱥᱚᱱ, ᱩᱱᱠᱩ ᱜᱮ᱾ ᱚᱱᱟ ᱢᱟᱨᱠᱮᱴ ᱠᱚ ᱪᱮᱫ ᱞᱮᱠᱟ ᱟᱵᱚ ᱵᱚᱱ ᱴᱮᱯᱟ, ᱟᱵᱚᱨᱮᱱ ᱦᱚᱲ ᱵᱟᱠᱷᱨᱟ ᱟᱵᱚ ᱵᱚᱱ ᱴᱮᱯ ᱠᱚᱣᱟ, ᱟᱨ ᱤᱱᱟᱹ ᱯᱚᱨᱮ ᱡᱟᱦᱟᱸ ᱮᱴᱟᱜ ᱠᱚ ᱡᱟᱦᱟᱸ ᱢᱮᱱᱟᱜ ᱠᱚᱣᱟ, ᱩᱱᱠᱩᱣᱟᱜ ᱯᱩᱭᱥᱟᱹ ᱪᱮᱫ ᱞᱮᱠᱟ ᱨᱮᱵᱚᱱ ᱟᱹᱜᱩᱭᱟ, ᱚᱱᱟ ᱵᱷᱤᱛᱟᱹᱨ ᱛᱮ ᱠᱟᱹᱴᱤᱡ ᱦᱳᱭ ᱩᱭᱦᱟᱹᱨ ᱵᱟᱲᱟ ᱧᱚᱜ ᱦᱩᱭᱩᱜᱼᱟ᱾ ᱛᱟᱯᱚᱨᱮ ᱱᱩᱠᱤᱱ ᱠᱤᱱ ᱢᱮᱱ ᱠᱮᱜᱼᱟ, ᱢᱤᱫᱴᱤᱡ ᱚᱱᱟ ᱢᱟᱨᱠᱮᱴᱤᱝ ᱨᱮᱱᱟᱜ ᱯᱨᱚᱵᱞᱮᱢ ᱦᱩᱭᱩᱜ ᱠᱟᱱᱟ᱾ ᱚᱠᱚᱭ ᱵᱟᱹᱵᱩ ᱠᱚᱲᱟ ᱛᱟᱹᱠᱤᱱ ᱠᱤᱱ ᱢᱮᱱ ᱠᱮᱜᱼᱟ, ᱢᱟᱱᱮ 10 ᱠᱤᱞᱳ, 12 ᱠᱤᱞᱳᱢᱤᱴᱟᱨ ᱪᱟᱞᱟᱣ ᱦᱩᱭᱩᱜᱼᱟ᱾ ᱚᱱᱟ ᱫᱚ ᱠᱚᱨᱟᱣ ᱦᱩᱭᱩᱜ ᱜᱮᱭᱟ, ᱵᱤᱡᱽᱱᱮᱥ ᱠᱷᱟᱱ ᱵᱤᱱ ᱠᱤᱪᱷᱩ ᱜᱟᱱ ᱫᱚ ᱡᱤᱱᱤᱥ ᱠᱚᱨᱟᱣ ᱦᱩᱭᱩᱜᱼᱟ᱾ ᱢᱟᱨᱠᱮᱴ ᱡᱩᱫᱤ ᱟᱹᱵᱤᱱ ᱵᱟᱹᱵᱤᱱ ᱵᱮᱱᱟᱣ ᱠᱟᱜ ᱠᱷᱟᱱ ᱫᱚ ᱵᱤᱡᱽᱱᱮᱥ ᱨᱮᱱᱟᱜ ᱫᱚ ᱪᱮᱫ ᱵᱷᱮᱞᱩ ᱜᱮ ᱵᱟᱹᱱᱩᱜᱼᱟ᱾ ᱚᱲᱟᱜ ᱠᱷᱚᱱ ᱥᱟᱢᱟᱱ ᱚᱠᱚᱭ ᱦᱚᱸ ᱵᱟᱠᱚ ᱠᱤᱨᱤᱧᱟ᱾ ᱵᱟᱹᱭ ᱵᱟᱹᱭ ᱛᱮ ᱟᱹᱵᱤᱱ ᱚᱱᱟ ᱮᱴᱟᱜ ᱦᱚᱲ ᱥᱟᱞᱟᱜ ᱦᱚᱸ ᱢᱮᱥᱟ ᱦᱩᱭ ᱟᱹᱵᱤᱱ ᱜᱮᱭᱟ, ᱢᱟᱨᱠᱮᱴ ᱵᱮᱱᱟᱣ ᱦᱩᱭ ᱟᱹᱵᱤᱱ ᱜᱮᱭᱟ, ᱟᱨ ᱚᱱᱟ ᱪᱟᱞᱟᱣ ᱠᱟᱛᱮᱱ ᱢᱟᱨᱠᱮᱴ ᱦᱩᱭᱩᱜ ᱜᱮᱭᱟ᱾ ᱢᱤᱫ ᱫᱷᱟᱣ ᱢᱟᱨᱠᱮᱴ ᱵᱤᱱ ᱵᱮᱱᱟᱣ ᱠᱮᱫ ᱠᱷᱟᱱ, ᱛᱟᱭᱚᱢ ᱫᱚ ᱟᱹᱵᱤᱱ ᱴᱷᱮᱱ ᱦᱚᱸᱠᱚ ᱠᱚᱱᱴᱟᱠᱴ ᱠᱟᱛᱮ ᱠᱚ ᱤᱫᱤᱭᱟ᱾ ᱟᱹᱵᱤᱱ ᱡᱩᱫᱤ ᱞᱟᱨᱡᱽ ᱥᱠᱮᱞ ᱨᱮᱵᱤᱱ ᱯᱨᱚᱰᱤᱭᱩᱥᱟ, ᱮᱱᱠᱷᱟᱱ ᱫᱚᱠᱚ ᱠᱚᱱᱴᱟᱠᱴ ᱠᱟᱛᱮ ᱠᱚ ᱤᱫᱤᱭᱟ᱾ ᱟᱨ ᱢᱤᱫ ᱦᱚᱲ ᱢᱮᱱ ᱠᱮᱜᱼᱟ ᱛᱟᱵᱚᱱ, ᱤᱭᱟᱹ, ᱢᱟᱱᱮ ᱥᱤᱢ ᱪᱟᱥ᱾ ᱥᱤᱢ ᱪᱟᱥ ᱫᱚ ᱥᱩᱵᱤᱫᱷᱟ ᱜᱮᱭᱟ, ᱠᱤᱱᱛᱩ ᱚᱱᱟ ᱵᱟᱠᱷᱨᱟ ᱡᱟᱦᱟᱸ, ᱚᱱᱟ ᱨᱮᱱᱟᱜ ᱦᱚᱸ ᱵᱮᱥᱤᱠ ᱡᱤᱱᱤᱥ ᱛᱟᱦᱮᱱ ᱜᱮᱭᱟ, ᱡᱟᱦᱟᱸ ᱟᱵᱚ ᱚᱲᱟᱜ ᱵᱷᱤᱛᱨᱤ ᱨᱮ ᱠᱚᱢ ᱫᱷᱟᱨᱟ ᱵᱚ ᱪᱟᱥᱮᱫ ᱠᱚᱣᱟ, 10, 12, 15 ᱚᱱᱠᱟ ᱵᱚ ᱪᱟᱥᱮᱫ ᱠᱚᱣᱟ᱾ ᱢᱤᱫ ᱫᱷᱟᱣ ᱨᱮ 50, 60, 100 ᱴᱤ ᱫᱷᱟᱹᱨᱤᱡ ᱦᱚᱸᱵᱚᱱ, ᱱᱩᱠᱩ ᱡᱟᱦᱟᱸ ᱠᱚ ᱥᱤᱢ ᱵᱩᱥᱟᱹᱜ ᱠᱚ ᱧᱟᱢᱚᱜ ᱠᱟᱱᱟ, ᱵᱟᱡᱟᱨ ᱠᱚᱨᱮ ᱵᱷᱮᱨᱟᱭᱴᱤ ᱠᱚ ᱧᱟᱢᱚᱜ ᱠᱟᱱᱟ, ᱩᱱᱠᱩ ᱡᱩᱫᱤ ᱤᱭᱟᱹ ᱠᱟᱛᱮ ᱢᱤᱫᱴᱤᱡ ᱯᱷᱮᱱᱥᱤᱝ ᱵᱟᱠᱷᱨᱟ ᱦᱚᱸ ᱠᱤᱪᱷᱩ ᱫᱚ ᱠᱷᱚᱨᱪᱚ ᱫᱚ ᱦᱩᱭᱩᱜ ᱜᱮᱭᱟ᱾ ᱯᱷᱮᱱᱥᱤᱝ ᱠᱟᱛᱮ ᱪᱮᱠᱟᱛᱮ ᱵᱤᱡᱽᱱᱮᱥ ᱠᱷᱟᱱ ᱢᱟ ᱟᱹᱰᱤ ᱫᱤᱱ ᱵᱟᱠᱷᱨᱟ ᱵᱤᱱ ᱵᱤᱡᱽᱱᱮᱥᱟ, ᱟᱹᱰᱤ ᱥᱚᱨᱴ ᱴᱟᱨᱢ ᱵᱟᱠᱷᱨᱟ ᱫᱚ ᱵᱟᱝᱟ, ᱟᱹᱰᱤ ᱫᱤᱱ ᱵᱟᱠᱷᱨᱟ ᱵᱤᱱ ᱵᱤᱡᱽᱱᱮᱥᱟ᱾ ᱯᱷᱮᱱᱥᱤᱝ ᱠᱟᱛᱮ, ᱛᱟᱨᱯᱚᱨ ᱩᱱᱠᱩ ᱪᱮᱫ ᱯᱷᱤᱰᱤᱝ, ᱪᱮᱫ ᱠᱚ ᱦᱩᱭᱩᱜᱼᱟ, ᱟᱨ ᱚᱠᱟ ᱚᱠᱟ ᱡᱟᱭᱜᱟ ᱨᱮ ᱢᱟᱨᱠᱮᱴ ᱠᱚᱣᱟ, ᱚᱠᱟ ᱚᱠᱟ ᱡᱟᱭᱜᱟ ᱨᱮ ᱢᱟᱨᱠᱮᱴ ᱠᱚᱣᱟ, ᱚᱠᱟᱨᱮ ᱥᱤᱢ ᱫᱚᱠᱟᱱ ᱥᱮ ᱵᱤᱞᱤ ᱦᱚᱸᱵᱤᱱ ᱢᱟᱨᱠᱮᱴᱟ, ᱵᱤᱞᱤ ᱦᱚᱸᱵᱤᱱ ᱢᱟᱨᱠᱮᱴ ᱫᱟᱲᱮᱭᱟᱜᱼᱟ, ᱡᱤᱞ ᱦᱚᱸᱵᱤᱱ ᱢᱟᱨᱠᱮᱴ ᱫᱟᱲᱮᱭᱟᱜᱼᱟ᱾ ᱟᱨ ᱫᱮᱥᱤ ᱥᱤᱢ ᱨᱮᱫᱚ ᱟᱹᱰᱤ ᱯᱷᱟᱭᱫᱟ ᱜᱮ, ᱯᱷᱟᱭᱫᱟ ᱫᱚ ᱟᱹᱰᱤ ᱜᱟᱱ ᱜᱮ ᱢᱮᱱᱟᱜᱼᱟ᱾ ᱛᱚ ᱚᱱᱟ ᱡᱤᱱᱤᱥ ᱠᱚ ᱚᱠᱟ ᱞᱮᱠᱟ ᱵᱚᱱ ᱪᱮᱱᱮᱞᱟᱭᱤᱡᱟ ᱡᱩᱢᱤᱫ ᱢᱟᱫᱽᱫᱷᱚᱢ ᱛᱮ, ᱚᱱᱟ ᱜᱮ ᱱᱟᱦᱟᱜ ᱩᱭᱦᱟᱹᱨ ᱵᱟᱲᱟ ᱧᱚᱜ ᱦᱩᱭᱩᱜᱼᱟ᱾ ᱟᱨ ᱛᱟᱨᱯᱚᱨᱮ ᱱᱩᱠᱤᱱ ᱜᱚᱢᱠᱮ ᱛᱟᱹᱠᱤᱱ ᱟᱨ ᱢᱤᱫᱴᱤᱡ ᱠᱤᱱ ᱢᱮᱱ ᱠᱮᱜᱼᱟ, ᱱᱚᱣᱟ ᱢᱚᱱᱳᱯᱚᱞᱤ ᱠᱟᱛᱷᱟ ᱠᱤᱱ ᱢᱮᱱᱮᱫ ᱛᱟᱦᱮᱱᱚᱜ, ᱤᱭᱟᱹ ᱛᱟᱹᱠᱤᱱ, ᱥᱩᱠᱩᱢᱟᱨ ᱜᱚᱢᱠᱮ ᱛᱟᱹᱠᱤᱱ, ᱢᱚᱱᱳᱯᱚᱞᱤ ᱠᱟᱛᱷᱟ᱾ ᱢᱚᱱᱳᱯᱚᱞᱤ ᱫᱚ ᱩᱱ ᱡᱚᱦᱚᱜ ᱦᱩᱭᱩᱜᱼᱟ ᱡᱟᱦᱟᱸ ᱨᱮ ᱦᱳᱭ ᱮᱠᱞᱟ ᱜᱮᱠᱚ ᱛᱟᱦᱮᱱᱟ ᱦᱚᱲ, ᱮᱠᱞᱟ ᱜᱮ ᱯᱨᱚᱰᱭᱩᱥᱟᱨ ᱮ ᱛᱟᱦᱮᱱᱟ ᱟᱨ ᱟᱹᱰᱤ ᱜᱟᱱ ᱠᱚᱱᱡᱩᱢᱟᱨ ᱠᱚ ᱛᱟᱦᱮᱱᱟ᱾ ᱮᱱᱠᱷᱟᱱ ᱯᱨᱚᱰᱭᱩᱥᱟᱨ ᱫᱚ ᱮᱠᱞᱟ ᱜᱮᱭᱟᱭ ᱟᱨ ᱠᱚᱱᱡᱩᱢᱟᱨ ᱠᱚ ᱰᱷᱮᱨ ᱜᱮᱭᱟ᱾ ᱮᱱᱠᱷᱟᱱ ᱫᱚ ᱯᱨᱚᱰᱭᱩᱥᱟᱨ ᱡᱟᱦᱟᱸ ᱢᱟᱨᱠᱮᱴ ᱨᱮᱱᱟᱜ ᱯᱨᱟᱭᱤᱥ ᱮ ᱵᱮᱱᱟᱣᱟ, ᱩᱱᱤ ᱟᱡᱟᱜ ᱠᱟᱱᱟ, ᱚᱱᱟ ᱫᱚ ᱵᱟᱵᱚ ᱪᱮᱠᱟ ᱫᱟᱲᱮᱭᱟᱜᱼᱟ᱾ ᱚᱱᱟ ᱢᱤᱫᱴᱮᱡ ᱢᱮᱱ ᱠᱮᱜᱼᱟ᱾ ᱟᱨ ᱱᱚᱣᱟ ᱢᱟᱹᱡᱷᱤ ᱯᱟᱨᱜᱟᱱᱟ ᱢᱚᱦᱚᱞ ᱡᱟᱦᱟᱸ ᱢᱟᱹᱡᱷᱤ ᱯᱟᱨᱜᱟᱱᱟ ᱥᱤᱥᱴᱮᱢ ᱢᱮᱱ ᱠᱮᱜᱼᱟ ᱠᱤᱱ ᱱᱩᱠᱤᱱ, ᱱᱟᱯᱟᱭ ᱠᱟᱛᱷᱟ ᱠᱤᱱ ᱢᱮᱱ ᱠᱮᱜᱼᱟ, ᱰᱤᱥᱤᱯᱞᱤᱱ ᱫᱚ ᱵᱟᱹᱱᱩᱜ ᱜᱮᱭᱟ ᱵᱟᱹᱱᱩᱜ ᱫᱚ᱾ ᱟᱫᱚ ᱚᱱᱟ ᱫᱚ ᱥᱳᱥᱤᱭᱟᱞ ᱯᱨᱚᱵᱞᱮᱢ ᱠᱟᱱᱟ, ᱚᱱᱟ ᱥᱳᱥᱤᱭᱟᱞ ᱯᱨᱚᱵᱞᱮᱢ ᱚᱠᱟ ᱞᱮᱠᱟ ᱨᱮᱵᱚ ᱥᱚᱞᱵᱷᱟ, ᱟᱛᱳ ᱨᱮ ᱚᱨᱜᱟᱱᱟᱭᱡᱮᱥᱚᱱ ᱠᱚ ᱦᱳᱭ, ᱯᱚᱧᱪᱟᱭᱮᱛ ᱯᱤᱪᱷᱤ ᱱᱚᱣᱟ ᱡᱟᱦᱟᱸ ᱡᱩᱢᱤᱫ ᱨᱮᱱᱟᱜ ᱯᱟᱞᱮ ᱠᱤᱱ ᱵᱟᱦᱟᱫᱩᱨ ᱜᱚᱢᱠᱮ ᱛᱟᱹᱠᱤᱱ ᱡᱟᱦᱟᱸ ᱢᱤᱫ ᱫᱤᱱ ᱜᱟᱞᱢᱟᱨᱟᱣ ᱠᱟᱱ ᱛᱟᱦᱮᱱᱟ, ᱦᱳᱭ, ᱯᱚᱧᱪᱟᱭᱮᱛ ᱯᱤᱪᱷᱤ ᱡᱩᱫᱤ ᱞᱟᱭᱵᱨᱮᱨᱤ ᱥᱤᱥᱴᱮᱢ ᱦᱩᱭᱩᱜᱼᱟ, ᱚᱸᱰᱮ ᱠᱳᱪᱤᱝ ᱯᱷᱳᱪᱤᱝ ᱦᱩᱭᱩᱜᱼᱟ, ᱚᱱᱟ ᱫᱚ ᱞᱟᱭᱵᱨᱮᱨᱤ ᱥᱤᱥᱴᱮᱢ ᱫᱚ ᱱᱚᱝᱠᱟ, ᱢᱤᱫᱴᱟᱝ ᱯᱚᱧᱪᱟᱭᱮᱛ ᱨᱮ ᱢᱤᱫᱴᱤᱡ ᱜᱟᱱ ᱞᱟᱭᱵᱨᱮᱨᱤ ᱠᱷᱩᱞᱟᱹᱣ ᱠᱟᱛᱮ, ᱢᱟᱱᱮ ᱡᱟᱦᱟᱸ, ᱢᱟᱱᱮ ᱦᱟᱯ ᱨᱮᱴ ᱨᱮ ᱡᱟᱦᱟᱸ ᱵᱩᱦᱤ ᱠᱚ ᱧᱟᱢᱚᱜᱼᱟ, ᱵᱟᱠᱷᱟᱱ ᱟᱵᱚᱨᱮᱱ ᱪᱟᱹᱠᱨᱤ ᱱᱚᱠᱨᱤ ᱦᱚᱲ ᱠᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚᱨᱮᱱ ᱜᱤᱫᱽᱨᱟᱹ ᱠᱚ ᱡᱟᱦᱟᱸ ᱵᱩᱦᱤ ᱠᱚ ᱮᱢᱟᱱ ᱠᱚ, ᱩᱱᱠᱩ ᱠᱚᱴᱷᱮᱱ ᱰᱚᱱᱮᱴ ᱠᱟᱛᱮ ᱚᱱᱟ ᱞᱟᱭᱵᱨᱮᱨᱤ ᱨᱮ ᱛᱟᱦᱮᱱᱟ᱾ ᱛᱟᱨᱯᱚᱨᱮ ᱚᱸᱰᱮ ᱡᱟᱦᱟᱸ ᱟᱵᱚᱨᱮᱱ ᱱᱟᱦᱟᱜ ᱡᱩᱢᱤᱫ ᱵᱷᱚᱞᱮᱱᱴᱤᱭᱟᱨ ᱠᱚ ᱡᱟᱦᱟᱸ ᱠᱚ ᱢᱮᱱ, ᱚᱱᱟ ᱡᱟᱦᱟᱸ ᱠᱚᱱᱥᱮᱯᱴ ᱨᱮ ᱢᱮᱱᱟᱜᱼᱟ, ᱩᱱᱠᱩ ᱚᱸᱰᱮ ᱠᱚ ᱠᱳᱪᱤᱝ ᱠᱚ, ᱚᱸᱰᱮ ᱠᱚ ᱠᱤᱪᱷᱩ ᱜᱟᱱ ᱠᱚ ᱯᱟᱲᱦᱟᱜᱼᱟ᱾ ᱚᱱᱟ ᱢᱤᱫᱴᱮᱡ ᱚᱱᱠᱟ ᱞᱮᱠᱟᱱᱟᱜ ᱢᱤᱫᱴᱤᱡ ᱤᱭᱩᱱᱤᱴ ᱵᱮᱱᱟᱣ ᱠᱟᱛᱮ ᱟᱨᱦᱚᱸ ᱟᱨ ᱢᱤᱫᱴᱤᱡ ᱯᱚᱧᱪᱟᱭᱮᱛ ᱨᱮ, ᱵᱞᱚᱠ ᱨᱮ, ᱰᱤᱥᱴᱨᱤᱠᱴ ᱨᱮ, ᱟᱨᱦᱚᱸ ᱛᱟᱨᱯᱚᱨᱮ ᱡᱟᱦᱟᱸ ᱮᱴᱟᱜ ᱥᱴᱮᱴ ᱠᱚᱨᱮ, ᱩᱱᱠᱩ ᱵᱷᱤᱛᱨᱤ ᱨᱮ ᱠᱳᱨᱤᱞᱮᱥᱚᱱ ᱢᱤᱫᱴᱤᱡ ᱛᱟᱦᱮᱱ ᱢᱟ, ᱠᱳᱚᱨᱰᱤᱱᱮᱥᱚᱱ ᱢᱤᱫᱴᱤᱡ ᱛᱟᱦᱮᱱ ᱢᱟ, ᱱᱚᱣᱟ ᱵᱩᱦᱤ ᱱᱚᱰᱮ ᱧᱟᱢᱚᱜᱼᱟ, ᱱᱚᱰᱮ ᱵᱟᱭ ᱧᱟᱢᱚᱜᱼᱟ, ᱱᱚᱝᱠᱟ ᱟᱠᱚ ᱵᱷᱤᱛᱨᱤ ᱨᱮ ᱪᱮᱱ ᱥᱤᱥᱴᱮᱢ ᱡᱩᱫᱤ ᱵᱚᱱ ᱯᱷᱮᱞᱟᱣᱟ, ᱮᱱᱠᱷᱟᱱ ᱫᱚ ᱟᱹᱰᱤ ᱱᱟᱯᱟᱭ ᱛᱮ ᱱᱚᱣᱟ ᱡᱤᱱᱤᱥ ᱠᱚᱱᱵᱷᱟᱨᱴᱚᱜᱼᱟ᱾ ᱡᱟᱦᱟᱸ ᱟᱵᱚ ᱡᱟᱦᱟᱸ ᱥᱚᱡᱷᱮ ᱦᱚᱨ ᱵᱚ ᱪᱟᱞᱟᱜ ᱠᱟᱱᱟ, ᱩᱭᱦᱟᱹᱨ ᱫᱚ ᱟᱹᱰᱤ ᱱᱤᱨᱚᱲ ᱜᱮᱭᱟ, ᱠᱤᱱᱛᱩ ᱠᱤᱪᱷᱤ ᱜᱟᱱ ᱫᱚ ᱠᱚᱥᱴᱚ ᱯᱟᱲᱟᱣ ᱟᱵᱚᱱ ᱜᱮᱭᱟ᱾ ᱟᱨ ᱦᱳᱭ, ᱚᱱᱟ ᱠᱚᱜᱮ ᱡᱟᱹᱥᱛᱤ ᱫᱚ ᱱᱟᱦᱟᱜ ᱵᱟᱹᱞᱤᱧ ᱢᱮᱱᱟ, ᱥᱚᱢᱚᱭ ᱠᱚ ᱤᱭᱟᱹ ᱜᱮᱛᱮ ᱚᱱᱟ ᱠᱚᱜᱮ ᱱᱟᱦᱟᱜ ᱞᱤᱧ ᱢᱮᱱ ᱠᱟᱛᱮ ᱟᱹᱞᱤᱧᱟᱜ ᱯᱟᱦᱴᱟ ᱠᱷᱚᱱ ᱫᱚ ᱱᱚᱣᱟ ᱞᱤᱧ ᱢᱩᱪᱟᱹᱫ ᱠᱮᱜᱼᱟ᱾ ᱢᱟ ᱥᱟᱱᱟᱢ ᱠᱚᱜᱮ ᱡᱚᱦᱟᱨ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ᱾ ᱟᱹᱰᱤ ᱜᱟᱱ ᱠᱟᱛᱷᱟ ᱵᱤᱱ ᱠᱚᱵᱷᱚᱨ ᱠᱮᱜᱼᱟ᱾ ᱛᱚ ᱡᱟᱦᱳᱠ, ᱛᱤᱱᱟᱹᱜ ᱱᱟᱦᱟᱜ ᱞᱤᱧ ᱮᱢ ᱫᱟᱲᱮᱭᱟᱜ ᱠᱟᱱᱟ ᱟᱨ ᱛᱤᱱᱟᱹᱜ ᱞᱤᱧ ᱠᱚᱵᱷᱚᱨ ᱫᱟᱲᱮᱭᱟᱜ ᱠᱟᱱᱟ ᱠᱷᱟᱴᱚ ᱢᱚᱪᱟᱛᱮ᱾ ᱢᱤᱫᱴᱟᱝ ᱢᱟ ᱟᱹᱵᱤᱱ ᱢᱮᱱ ᱠᱮᱜᱼᱟ, ᱟᱵᱚ ᱫᱚ ᱱᱤᱛᱚᱜ ᱵᱚᱱ ᱩᱭᱦᱟᱹᱨᱮᱜᱼᱟ, ᱛᱚ ᱩᱭᱦᱟᱹᱨ ᱞᱮ ᱮᱱᱟᱝ ᱵᱤᱱ ᱠᱟᱹᱢᱤ ᱫᱚ ᱦᱩᱭᱩᱜᱼᱟ᱾ ᱟᱨ ᱫᱤᱠᱩ ᱥᱟᱶᱛᱟ ᱫᱚ ᱱᱤᱛᱚᱜ ᱫᱚ ᱠᱟᱹᱢᱤᱭᱮᱜᱼᱟᱭ, ᱩᱱᱤ ᱫᱚ ᱯᱨᱚᱜᱨᱮᱥ ᱨᱮ ᱢᱮᱱᱟᱭᱟ, ᱢᱟᱱᱮ ᱩᱱᱤ ᱫᱚ ᱰᱮᱵᱷᱞᱚᱯ ᱴᱷᱤᱠ ᱟᱠᱟᱫᱼᱟᱭ᱾ ᱛᱚ ᱟᱵᱚ ᱡᱩᱫᱤ ᱩᱱᱤ ᱫᱤᱠᱩ ᱥᱟᱶᱛᱟ ᱵᱚᱨᱟᱵᱚᱨ ᱪᱟᱞᱟᱜ ᱥᱟᱱᱟᱭᱮᱫ ᱵᱚᱱᱟ, ᱟᱠᱚ ᱡᱩᱫᱤ 5 ᱜᱤᱭᱟᱨ ᱛᱮᱠᱚ ᱪᱟᱞᱟᱜᱼᱟ, ᱟᱵᱚ 8 ᱜᱤᱭᱟᱨ ᱛᱮ 10 ᱜᱤᱭᱟᱨ ᱛᱮ ᱪᱟᱞᱟᱜ ᱦᱩᱭ ᱟᱵᱚᱱᱟ᱾ ᱛᱚ ᱟᱵᱚ ᱪᱮᱫ ᱞᱮᱠᱟᱛᱮ 8 ᱜᱤᱭᱟᱨ ᱪᱮ 10 ᱜᱤᱭᱟᱨ ᱟᱵᱚᱱ, ᱚᱱᱟ ᱫᱚ ᱟᱵᱚᱣᱟᱜ ᱪᱮᱛᱟᱱ ᱨᱮ ᱰᱤᱯᱮᱱᱰ ᱟᱭ᱾ ᱛᱚ ᱜᱤᱭᱟᱨ ᱵᱤᱱ ᱵᱟᱲᱦᱟᱣᱟ, ᱛᱚᱵᱮ ᱮᱱᱟᱝ ᱟᱡ ᱫᱚᱵᱤᱱ ᱥᱮᱴᱮᱨ ᱫᱟᱲᱮᱭᱟᱜᱼᱟ, ᱱᱚᱣᱟ ᱫᱚ ᱠᱚᱱᱯᱷᱟᱨᱢ ᱠᱟᱱᱟ᱾ ᱟᱵᱚ ᱱᱤᱛᱚᱜ ᱡᱩᱫᱤ ᱵᱚᱱ ᱮᱦᱚᱵᱮᱜᱼᱟ, ᱛᱚ ᱟᱹᱰᱤ ᱜᱮ ᱱᱤᱛᱚᱜ ᱵᱚᱱ ᱮᱦᱚᱵ ᱟᱠᱟᱫ ᱨᱮᱦᱚᱸ ᱵᱟᱵᱚ ᱛᱟᱭᱚᱢ ᱟᱠᱟᱱᱟ ᱟᱹᱞᱤᱧᱟᱜ ᱦᱤᱥᱟᱹᱵ ᱛᱮᱫᱚ᱾ ᱟᱨ ᱱᱚᱜᱼᱚᱭ ᱡᱮ ᱡᱩᱢᱤᱫ ᱢᱟᱫᱽᱫᱷᱚᱢ ᱛᱮ ᱱᱤᱛᱚᱜ ᱠᱟᱛᱷᱟ ᱵᱚᱱ ᱪᱟᱯᱟᱞ ᱠᱟᱱᱟ, ᱱᱤᱛᱚᱜ ᱱᱚᱜᱼᱚ ᱱᱚᱣᱟ ᱜᱮ ᱢᱤᱫᱴᱤᱡ ᱡᱩᱢᱤᱫ ᱨᱮᱱᱟᱜ ᱮᱦᱚᱵ ᱫᱚ᱾ ᱚᱱᱟ ᱛᱮᱜᱮ ᱞᱤᱧ ᱢᱮᱱᱟ ᱡᱩᱢᱤᱫ ᱨᱮᱱᱟᱜ ᱫᱚ ᱥᱮᱸᱜᱮᱞ ᱫᱚ ᱱᱤᱛᱚᱜ ᱥᱟᱞᱜᱟᱣ ᱟᱠᱟᱱᱟ᱾ ᱟᱨ ᱱᱤᱛᱚᱜ ᱚᱱᱟ ᱟᱹᱰᱤ ᱥᱩᱨ ᱫᱤᱱ ᱨᱮ ᱟᱵᱚᱣᱟᱜ ᱨᱮᱡᱤᱥᱴᱨᱮᱥᱚᱱ ᱮᱦᱚᱵᱚᱜᱼᱟ ᱱᱟᱦᱟᱜ᱾ ᱡᱩᱢᱤᱫ ᱨᱮ ᱡᱟᱦᱟᱸ ᱠᱚ ᱱᱚᱝᱠᱟ ᱵᱚᱱ ᱩᱭᱦᱟᱹᱨᱮᱜᱼᱟ, ᱣᱮᱵᱥᱟᱭᱤᱴ ᱨᱮ ᱨᱮᱡᱤᱥᱴᱨᱮᱥᱚᱱ ᱮᱦᱚᱵᱚᱜᱼᱟ ᱱᱟᱦᱟᱜ, ᱱᱚᱝᱠᱟᱱᱟᱜ ᱠᱟᱹᱢᱤ ᱠᱚᱦᱚᱸ ᱟᱹᱰᱤ ᱞᱚᱜᱚᱱ ᱛᱮ ᱦᱩᱭᱩᱜ ᱞᱟᱹᱜᱤᱫ᱾ ᱛᱚ ᱚᱱᱟ ᱞᱟᱹᱜᱤᱫ ᱱᱤᱛᱚᱜ ᱡᱩᱢᱤᱫ ᱯᱷᱚᱞᱳ ᱨᱮᱵᱚᱱ ᱛᱟᱦᱮᱱ ᱢᱟ, ᱟᱵᱚ ᱡᱚᱛᱚᱣᱟᱜ ᱦᱩᱭᱩᱜᱼᱟ ᱚᱱᱠᱟ ᱱᱟᱦᱟᱜ ᱟᱥᱟ᱾ ᱦᱮᱞᱳ, ᱢᱮᱱᱮᱫᱼᱟ ᱞᱤᱧ, ᱟᱵᱚ ᱡᱟᱦᱟᱸ ᱟᱵᱚ ᱵᱚᱱ ᱢᱮᱱᱮᱫᱼᱟ, ᱟᱵᱚᱨᱮᱱ ᱥᱳᱥᱟᱭᱴᱤ ᱨᱮᱜᱮ ᱪᱮᱫᱟᱜ ᱵᱤᱡᱽᱱᱮᱥ ᱵᱚᱱ ᱯᱷᱳᱠᱚᱥᱮᱜᱼᱟ? ᱛᱚ ᱵᱤᱡᱽᱱᱮᱥ ᱫᱚ ᱮᱴᱟᱜ ᱨᱮᱦᱚᱸ ᱵᱚᱱ ᱯᱷᱳᱠᱚᱥ ᱜᱮᱭᱟ, ᱞᱮᱠᱤᱱ ᱱᱤᱛᱚᱜ ᱫᱚ ᱟᱵᱚᱣᱟᱜ, ᱱᱤᱛᱚᱜ ᱟᱵᱚ ᱮᱨᱤᱭᱟ ᱨᱮ 80 ᱠᱷᱚᱱ 90% ᱟᱵᱚ ᱟᱹᱫᱤᱵᱟᱹᱥᱤ ᱦᱚᱲ ᱜᱮ ᱠᱚᱱᱡᱩᱢᱟᱨ ᱢᱮᱱᱟᱜ ᱠᱚᱣᱟ᱾ ᱮᱱᱠᱷᱟᱱ ᱫᱚ ᱱᱤᱦᱟᱹᱛᱤ ᱟᱵᱚ ᱫᱚ ᱚᱱᱟ 80-90% ᱠᱚᱱᱡᱩᱢᱟᱨ ᱴᱷᱮᱱ ᱜᱮ ᱯᱷᱳᱠᱚᱥ ᱫᱚ ᱫᱚᱨᱠᱟᱨ ᱠᱟᱱᱟ᱾ ᱵᱟᱹᱠᱤ ᱦᱟᱱᱠᱩ ᱫᱚ ᱡᱟᱦᱟᱸᱭ ᱠᱚᱨᱮ ᱠᱚ 10%, 20%, ᱩᱱᱠᱩ ᱫᱚ ᱟᱠᱚ ᱫᱚ ᱱᱟᱦᱟᱜ ᱫᱤᱠᱩ ᱴᱷᱮᱡ ᱜᱮᱠᱚ ᱦᱟᱛᱟᱣᱟ᱾ ᱚᱸᱰᱮ ᱠᱷᱚᱱ ᱦᱚᱸ ᱠᱤᱪᱷᱩ ᱫᱚ ᱟᱵᱚ ᱴᱷᱮᱡ ᱠᱚ ᱦᱤᱡᱩᱜ ᱜᱮᱭᱟ, ᱱᱤᱛᱚᱜ ᱠᱚ ᱦᱤᱡᱩᱜ ᱠᱟᱱ ᱜᱮᱭᱟ᱾ ᱛᱚ ᱢᱮᱱ ᱫᱚ ᱚᱱᱟ ᱞᱟᱹᱜᱤᱫ ᱵᱮᱥ ᱟᱠᱟᱱᱟ ᱡᱮ ᱡᱟᱦᱟᱸ 80-90% ᱟᱵᱚ ᱫᱚ ᱱᱟᱦᱟᱜ ᱱᱚᱣᱟ ᱫᱚ ᱵᱚᱱ ᱠᱟᱹᱢᱤᱭᱮᱫᱼᱟ᱾ ᱟᱨ ᱢᱤᱫᱴᱤᱡ ᱠᱟᱛᱷᱟ ᱵᱤᱱ ᱢᱮᱱ ᱠᱮᱜᱼᱟ, ᱦᱟᱴ ᱯᱟᱛᱟ ᱡᱟᱦᱟᱸ ᱟᱵᱚ ᱚᱱᱟ ᱠᱚᱨᱮ ᱵᱟᱵᱚ ᱠᱚᱨᱟᱣᱮᱫᱼᱟ, ᱛᱚ ᱡᱩᱢᱤᱫ ᱢᱚᱰᱮᱞ ᱨᱮᱫᱚ ᱚᱱᱟ ᱦᱟᱴ ᱯᱟᱛᱟ ᱨᱮᱦᱚᱸ ᱠᱚᱨᱟᱣ ᱟᱹᱜᱩ ᱟᱠᱟᱫ, ᱚᱱᱟ ᱦᱚᱸ ᱟᱵᱚᱣᱟᱜ ᱠᱚᱱᱥᱮᱯᱴ ᱨᱮ ᱢᱮᱱᱟᱜᱼᱟ᱾ ᱴᱷᱤᱠᱟ? ᱛᱚ ᱤᱱᱟᱹ ᱠᱟᱛᱮ ᱩᱫ ᱪᱟᱥ ᱨᱮᱱᱟᱜ ᱡᱟᱦᱟᱸ ᱵᱤᱱ ᱢᱮᱱ ᱠᱮᱜᱼᱟ, ᱩᱫ ᱪᱟᱥ ᱟᱹᱰᱤ ᱜᱟᱱ ᱥᱤᱥᱴᱮᱢ ᱢᱮᱱᱟᱜᱼᱟ ᱡᱟᱦᱟᱸ ᱜᱚᱵᱷᱢᱮᱱᱴ ᱦᱚᱸᱭ ᱦᱟᱛᱟᱣᱟ, ᱟᱹᱰᱤ ᱜᱟᱱ ᱵᱷᱮᱨᱟᱭᱴᱤ ᱢᱮᱱᱟᱜᱼᱟ, ᱟᱹᱞᱤᱧ ᱴᱷᱮᱱ ᱦᱚᱸ ᱟᱹᱰᱤ ᱜᱟᱱ ᱱᱚᱞᱮᱡᱽ ᱢᱮᱱᱟᱜᱼᱟ, ᱚᱱᱟ ᱩᱫ ᱪᱟᱥ ᱵᱤᱥᱚᱭ ᱛᱮᱫᱚ ᱢᱤᱫ ᱫᱤᱱ ᱵᱷᱤᱱᱟᱹ ᱛᱮᱵᱚᱱ ᱜᱟᱞᱢᱟᱨᱟᱣ ᱫᱟᱲᱮᱭᱟᱜᱼᱟ᱾ ᱟᱨ ᱡᱟᱦᱟᱸᱭ ᱡᱩᱫᱤ ᱞᱳᱠᱟᱞ ᱮᱨᱤᱭᱟ ᱨᱮ ᱩᱫ ᱠᱚ ᱪᱟᱥᱟ, ᱱᱚᱰᱮ ᱦᱚᱸ ᱟᱵᱚᱣᱟᱜ ᱡᱩᱢᱤᱫ ᱢᱚᱰᱮᱞ ᱮ ᱠᱟᱹᱢᱤᱭᱟ᱾ ᱪᱮᱫ ᱞᱮᱠᱟ ᱢᱤᱫ ᱦᱚᱲ ᱡᱩᱫᱤ ᱟᱵᱚ ᱨᱟᱭᱨᱚᱝᱯᱩᱨ ᱥᱮᱫ ᱨᱮ ᱩᱫ ᱮ ᱪᱟᱥ ᱠᱮᱭᱟ, ᱚᱱᱟ ᱵᱟᱨᱤᱯᱚᱫᱟ ᱨᱮ ᱰᱤᱢᱮᱱᱰᱟ᱾ ᱮᱱᱠᱷᱟᱡ ᱵᱟᱨᱤᱯᱚᱫᱟ ᱨᱮ ᱡᱩᱫᱤ ᱟᱵᱚᱣᱟᱜ ᱤᱭᱩᱱᱤᱴ ᱛᱟᱦᱮᱱᱟ, ᱟᱵᱚᱣᱟᱜ ᱡᱩᱫᱤ ᱚᱱᱮ ᱡᱩᱢᱤᱫ ᱥᱮᱱᱴᱟᱨ ᱛᱟᱦᱮᱱᱟ, ᱛᱚ ᱩᱱᱤ ᱚᱱᱛᱮ ᱠᱷᱚᱡ ᱮ ᱵᱷᱮᱡᱟ ᱠᱮᱜᱼᱟ ᱵᱟᱥ ᱛᱮ, ᱱᱚᱰᱮ ᱠᱚ ᱨᱤᱥᱤᱵᱷ ᱠᱮᱜᱼᱟ, ᱱᱚᱰᱮ ᱠᱚ ᱢᱟᱨᱠᱮᱴᱤᱝ ᱠᱮᱜᱼᱟ᱾ ᱛᱚ ᱱᱚᱜᱼᱚ ᱱᱚᱣᱟ ᱠᱚᱜᱮ ᱦᱩᱭᱩᱜ ᱠᱟᱱᱟ ᱡᱩᱢᱤᱫ ᱢᱚᱰᱮᱞ, ᱢᱟᱱᱮ ᱪᱮᱫ ᱞᱮᱠᱟᱛᱮ ᱢᱮᱥᱟ ᱠᱟᱛᱮ ᱱᱚᱣᱟ ᱵᱚᱱ ᱠᱚᱨᱟᱣ ᱠᱮᱭᱟ᱾ ᱟᱵᱚ ᱱᱤᱛᱚᱜ ᱫᱚ ᱮᱠᱞᱟ ᱛᱮ ᱵᱤᱡᱽᱱᱮᱥ ᱫᱚ ᱵᱟᱵᱚ ᱫᱟᱲᱮᱭᱟᱜᱼᱟ, ᱮᱠᱞᱟ ᱛᱮᱵᱚᱱ ᱠᱚᱨᱟᱣ ᱠᱷᱟᱡ ᱫᱚ ᱫᱤᱠᱩ ᱥᱟᱞᱟᱜ ᱟᱵᱚ ᱠᱚᱢᱯᱤᱴᱤᱥᱚᱱ ᱨᱮ ᱵᱟᱵᱚ ᱫᱟᱲᱮᱭᱟᱜᱼᱟ᱾ ᱚᱱᱟ ᱞᱟᱹᱜᱤᱫ ᱪᱮᱫ ᱞᱮᱠᱟᱛᱮ ᱠᱷᱚᱨᱪᱟ ᱵᱚᱱ ᱠᱚᱢᱟ ᱟᱨ ᱰᱷᱮᱨ ᱛᱮᱵᱚᱱ ᱟᱹᱠᱷᱨᱤᱧᱟ, ᱱᱚᱜᱼᱚ ᱱᱚᱣᱟ ᱠᱚᱜᱮ ᱦᱩᱭᱩᱜ ᱠᱟᱱᱟ ᱡᱩᱢᱤᱫ ᱨᱮᱠᱷᱟᱡ ᱫᱚ ᱟᱵᱚ ᱫᱚ ᱪᱮᱫ ᱞᱮᱠᱟ ᱟᱹᱵᱤᱱ ᱵᱟᱥ ᱛᱮᱵᱤᱱ ᱵᱷᱮᱡᱟ ᱠᱮᱜᱼᱟ, ᱦᱚᱲ ᱦᱮᱡ ᱵᱟᱭ ᱦᱩᱭ ᱞᱮᱱᱟ, ᱟᱨ ᱱᱚᱰᱮ ᱮᱱᱠᱷᱟᱡ ᱡᱚᱛᱚ ᱜᱮ ᱤᱱᱴᱟᱨ ᱠᱟᱱᱮᱠᱥᱚᱱ ᱵᱚᱱ ᱛᱟᱦᱮᱱᱟ᱾ ᱛᱚ ᱱᱚᱜᱼᱚ ᱱᱚᱣᱟ ᱠᱚ ᱢᱮᱱᱟᱜᱼᱟ᱾ ᱪᱟᱥ ᱦᱚᱸ ᱟᱵᱚ ᱚᱱᱠᱟ ᱠᱚᱵᱚᱱ ᱪᱟᱥ ᱠᱮᱭᱟ᱾ ᱟᱨ ᱱᱚᱜᱼᱚ ᱱᱚᱣᱟ ᱠᱚ ᱡᱟᱦᱟᱸ ᱟᱹᱰᱤ ᱜᱟᱱ ᱜᱮ ᱢᱮᱱᱟᱜᱼᱟ, ᱛᱚ ᱱᱚᱣᱟ ᱠᱚ ᱵᱷᱤᱛᱤᱨ ᱨᱮ ᱢᱚᱴᱟᱢᱩᱴᱤ ᱯᱟᱞᱮ ᱞᱤᱧ ᱠᱚᱵᱷᱚᱨ ᱠᱮᱜᱼᱟ ᱡᱟᱦᱟᱸ ᱵᱤᱱ ᱢᱮᱱ ᱞᱮᱜᱼᱟ ᱥᱚᱨᱴ ᱛᱮ᱾ ᱟᱨ ᱚᱱᱠᱟ ᱢᱟ ᱟᱹᱰᱤ ᱜᱟᱱ ᱰᱤᱴᱮᱞ ᱛᱮᱫᱚ ᱱᱟᱦᱟᱜ ᱟᱨᱦᱚᱸ ᱵᱚᱱ ᱜᱟᱞᱢᱟᱨᱟᱣ ᱜᱮᱭᱟ, ᱟᱹᱰᱤ ᱜᱟᱱ ᱫᱤᱱ ᱜᱮᱵᱚᱱ ᱜᱟᱞᱢᱟᱨᱟᱣ ᱠᱟᱱᱟ᱾ ᱟᱨ ᱫᱤᱱ ᱜᱮ ᱱᱚᱣᱟ ᱫᱚ ᱛᱟᱦᱮᱱᱟ᱾ ᱛᱮᱦᱮᱧ ᱫᱚ ᱡᱟᱦᱟᱸ ᱞᱮᱠᱟ ᱥᱯᱮᱥᱟᱞ ᱨᱮᱠᱚᱨᱰᱤᱝ ᱥᱮᱥᱚᱱ ᱠᱟᱱᱟ ᱛᱟᱵᱚ, ᱱᱚᱣᱟ ᱦᱚᱸᱵᱚᱱ ᱜᱟᱞᱢᱟᱨᱟᱣ ᱠᱟᱱᱟ, ᱱᱚᱣᱟ ᱫᱚ ᱥᱯᱮᱥᱟᱞ ᱨᱮᱠᱚᱨᱰᱤᱝ ᱥᱮᱥᱚᱱ᱾ ᱟᱨ ᱚᱱᱟ ᱪᱷᱟᱰᱟ ᱠᱟᱛᱮ ᱥᱤᱸᱜᱟᱹᱲ ᱟᱠᱷᱲᱟ ᱫᱚ ᱰᱮᱞᱤ ᱜᱮᱵᱚᱱ 9 ᱵᱟᱡᱮ ᱠᱷᱚᱱ 10 ᱵᱟᱡᱮ ᱵᱚᱱ ᱜᱟᱞᱢᱟᱨᱟᱣᱮᱫ ᱜᱮᱭᱟ᱾ ᱟᱨ ᱱᱤᱛᱚᱜ ᱫᱚ ᱱᱟᱦᱟᱜ ᱯᱟᱞᱮᱫ ᱚᱱᱟ ᱱᱟᱦᱟᱜ ᱛᱟᱵᱚ ᱪᱮᱧᱡᱽ ᱧᱚᱜᱚᱜᱼᱟ᱾ ᱥᱩᱠᱩᱞᱵᱟᱨ ᱦᱤᱞᱳᱜ ᱫᱚ ᱱᱟᱦᱟᱜ ᱯᱟᱞᱮ ᱵᱟᱵᱚ ᱫᱚᱦᱚᱭᱟ᱾ ᱩᱱᱠᱩ ᱫᱤᱞᱞᱤ ᱨᱤᱱ ᱜᱟᱶᱛᱟ ᱱᱚᱰᱮ ᱠᱚ ᱫᱚᱦᱚ ᱟᱠᱟᱫ, ᱚᱱᱟ ᱥᱩᱠᱩᱞᱵᱟᱨ ᱦᱤᱞᱳᱜ ᱛᱟᱠᱚ ᱟᱠᱚᱣᱟᱜ ᱱᱚᱝᱠᱟ ᱜᱮ ᱤᱱᱵᱷᱮᱥᱴᱢᱮᱱᱴ ᱥᱮᱥᱚᱱ ᱛᱟᱠᱚ ᱛᱟᱦᱮᱱ ᱠᱟᱱᱟ᱾ ᱚᱸᱰᱮ ᱦᱚᱸ, ᱚᱸᱰᱮ ᱩᱱᱠᱩ ᱥᱟᱞᱟᱜ ᱵᱚᱱ ᱮᱴᱮᱱᱰ ᱫᱟᱲᱮᱭᱟᱜᱼᱟ᱾ ᱛᱚ ᱚᱱᱟ ᱛᱟᱵᱚ ᱠᱚᱱᱴᱨᱟᱰᱤᱠᱴ ᱠᱟᱱᱛᱮ ᱚᱱᱟ ᱱᱟᱦᱟᱜ ᱢᱤᱫ ᱫᱤᱱ ᱪᱷᱟᱲᱟ ᱠᱟᱛᱮ ᱰᱮᱞᱤ ᱜᱮᱵᱚᱱ ᱜᱟᱞᱢᱟᱨᱟᱣᱟ᱾ ᱟᱨ ᱰᱮᱞᱤ ᱜᱟᱞᱢᱟᱨᱟᱣ ᱦᱚᱸᱵᱚᱱ, ᱠᱟᱹᱢᱤ ᱦᱚᱸ ᱛᱟᱵᱚ ᱮᱦᱚᱵᱚᱜᱼᱟ, ᱠᱟᱹᱢᱤ ᱦᱚᱸ ᱪᱟᱹᱞᱩ ᱤᱫᱤᱜᱼᱟ᱾ ᱴᱷᱤᱠ ᱜᱮᱭᱟ, ᱮᱱᱠᱷᱟᱡ ᱢᱟᱥᱮ, ᱢᱚᱴᱟᱢᱩᱴᱤ ᱫᱚᱞᱤᱧ ᱜᱟᱞᱢᱟᱨᱟᱣ ᱠᱮᱜᱼᱟ᱾ ᱟᱨ ᱱᱤᱛᱚᱜ ᱛᱟᱵᱚ ᱟᱨ ᱚᱠᱚᱭ ᱠᱚ ᱢᱮᱱᱟᱜ ᱠᱚᱣᱟ? ᱱᱤᱛᱚᱜ ᱟᱢᱯᱟ ᱫᱟ ᱛᱟᱹᱠᱤᱱ ᱢᱮᱱᱟᱜ ᱠᱤᱱᱟ, ᱛᱤᱠᱤᱱ ᱛᱩᱞ ᱟᱠᱟᱜᱼᱟ᱾ ᱟᱢᱯᱟ ᱫᱟ ᱛᱟᱹᱠᱤᱱ ᱴᱷᱮᱱ ᱱᱮᱦᱚᱨ ᱦᱩᱭᱩᱜᱼᱟ ᱠᱤ ᱢᱟ ᱟᱹᱵᱤᱱ ᱦᱚᱸ ᱠᱟᱛᱷᱟ ᱵᱤᱱ ᱫᱚᱦᱚᱭᱟ᱾ ᱥᱟᱱᱟᱢ ᱠᱚᱜᱮ ᱡᱚᱦᱟᱨ᱾ ᱩᱯᱨᱩᱢ ᱫᱚ ᱱᱟᱦᱟᱜ ᱫᱚᱦᱲᱟ ᱠᱟᱨᱛᱮ ᱵᱟᱹᱧ ᱮᱢᱮᱜᱼᱟ᱾ ᱟᱢᱯᱟ ᱠᱩᱢᱟᱨ ᱦᱮᱢᱵᱨᱚᱢ, ᱠᱟᱫᱢᱟ ᱟᱹᱛᱩ, ᱱᱤᱛᱚᱜ ᱫᱚ ᱱᱟᱦᱟᱜ ᱮᱥᱤᱥᱴᱮᱱᱴ ᱯᱨᱚᱯᱷᱮᱥᱚᱨ ᱞᱮᱠᱟᱛᱮ ᱥᱟᱱᱛᱟᱲᱤ ᱵᱤᱵᱷᱟᱜᱽ, ᱳᱭᱮᱥᱴ ᱵᱮᱝᱜᱚᱞ ᱨᱮ᱾ ᱠᱟᱛᱷᱟ ᱫᱚ ᱱᱚᱣᱟ ᱦᱩᱭᱩᱜ ᱠᱟᱱᱟ, ᱨᱚᱛᱤᱠᱟᱱᱛ ᱜᱚᱢᱠᱮ ᱛᱟᱹᱠᱤᱱ ᱟᱹᱰᱤ ᱱᱟᱯᱟᱭ ᱠᱟᱛᱷᱟ ᱠᱤᱱ ᱢᱮᱱ ᱠᱮᱜᱼᱟ, ᱰᱤᱥᱤᱯᱞᱤᱱ ᱵᱟᱹᱱᱩᱜᱼᱟ᱾ ᱚᱠᱚᱭ ᱡᱮ ᱢᱮᱛᱟᱭᱟᱭ ᱚᱠᱚᱭ ᱠᱮ, ᱟᱫᱚ ᱚᱠᱚᱭ ᱦᱚᱸ ᱢᱟᱱᱟᱣ ᱵᱟᱛᱟᱣ ᱡᱤᱱᱤᱥ ᱵᱟᱹᱱᱩᱜᱼᱟ, ᱡᱟᱦᱟᱸ ᱠᱷᱟᱹᱛᱤᱨ ᱛᱮ ᱢᱟᱱᱮ ᱚᱠᱚᱭ ᱡᱮ ᱢᱮᱱᱟᱭ, ᱱᱚᱣᱟ ᱢᱤᱫᱴᱤᱡ ᱟᱹᱰᱤ ᱢᱟᱨᱟᱝ ᱯᱨᱚᱵᱞᱮᱢ ᱠᱟᱱᱟ᱾ ᱫᱚᱥᱟᱨ ᱫᱚ ᱱᱚᱜᱼᱚᱭ ᱡᱮ ᱟᱹᱛᱩ ᱫᱤᱥᱚᱢ ᱨᱮ ᱟᱵᱚ ᱵᱤᱡᱽᱱᱮᱥ ᱵᱚ ᱩᱭᱦᱟᱹᱨᱮᱜᱼᱟ, ᱡᱟᱦᱟᱸᱭ ᱠᱚᱵᱚ ᱠᱚᱨᱟᱣ ᱠᱟᱱᱟ ᱩᱱᱠᱩ ᱫᱚᱵᱚ ᱩᱭᱦᱟᱹᱨᱮᱫ ᱜᱮᱭᱟ, ᱥᱮ ᱡᱟᱦᱟᱸᱭ ᱠᱚᱫᱚ ᱡᱟᱦᱟᱱᱟᱜ ᱵᱟᱝ ᱡᱟᱦᱟᱱᱟᱜ ᱡᱟᱭᱜᱟ ᱨᱮ ᱢᱮᱱᱟᱜ ᱵᱚᱱᱟ ᱩᱱᱠᱩ ᱫᱚᱵᱚ ᱩᱭᱦᱟᱹᱨᱮᱜᱼᱟ, ᱢᱮᱱᱠᱷᱟᱱ ᱡᱟᱦᱟᱸᱭ ᱞᱟᱹᱜᱤᱫ ᱵᱚ ᱩᱭᱦᱟᱹᱨᱮᱜᱼᱟ, ᱩᱱᱠᱩ ᱠᱚᱴᱷᱮᱱ ᱫᱚ ᱛᱤᱱᱟᱹᱜ ᱱᱟᱦᱟᱜ ᱠᱷᱚᱵᱚᱨ ᱪᱟᱞᱟᱜ ᱠᱟᱱᱟ ᱥᱮ ᱵᱟᱝ, ᱥᱮ ᱩᱱᱠᱩ ᱚᱠᱟ ᱞᱮᱠᱟ ᱛᱮᱵᱚ, ᱪᱮᱫ ᱤᱧ ᱢᱮᱱᱟ, ᱟᱹᱜᱩ ᱠᱚᱣᱟ, ᱱᱚᱣᱟ ᱢᱤᱫᱴᱤᱡ ᱟᱹᱰᱤ ᱢᱟᱨᱟᱝ ᱯᱨᱚᱵᱞᱮᱢ ᱠᱟᱱᱟ ᱟᱵᱚᱣᱟᱜ ᱫᱚ᱾ ᱠᱟᱨᱚᱱ ᱦᱟᱸᱜ ᱡᱚᱛᱚ ᱦᱚᱲ ᱫᱚ ᱥᱮ ᱚᱱᱟ ᱯᱷᱤᱞᱰ ᱨᱮ ᱠᱟᱹᱢᱤ ᱥᱮ ᱡᱟᱦᱟᱸᱭ ᱠᱚ ᱞᱟᱹᱜᱤᱫ ᱵᱚ ᱠᱷᱚᱡᱚᱜ ᱠᱟᱱᱟ, ᱩᱱᱠᱩ ᱥᱟᱞᱟᱜ ᱚᱠᱟ ᱞᱮᱠᱟ ᱠᱚᱨᱟᱣ ᱦᱩᱭᱩᱜᱼᱟ, ᱚᱱᱟ ᱢᱤᱫᱴᱤᱡ ᱢᱟᱨᱟᱝ ᱯᱨᱚᱵᱞᱮᱢ᱾ ᱟᱫᱚ ᱟᱹᱛᱩ ᱨᱮᱱᱟᱝ ᱡᱟᱦᱟᱸ ᱵᱤᱡᱽᱱᱮᱥ ᱠᱚ ᱤᱧ ᱡᱟᱦᱟᱸᱧ ᱟᱭ ᱩᱢᱟᱹᱱ ᱟᱠᱟᱫᱼᱟ, ᱟᱹᱛᱩ ᱨᱮᱫᱚ ᱵᱟᱨ ᱞᱮᱠᱟ ᱠᱟᱛᱮ ᱱᱟᱦᱟᱜ ᱵᱤᱡᱽᱱᱮᱥ ᱦᱩᱭᱩᱜᱼᱟ᱾ ᱢᱤᱫ ᱫᱚ ᱟᱵᱚᱣᱟᱜ ᱡᱟᱦᱟᱸ ᱢᱮᱴᱮᱨᱤᱭᱟᱞᱥ ᱢᱮᱱᱟᱜᱼᱟ, ᱚᱱᱟ ᱵᱟᱦᱨᱮ ᱵᱚ ᱮᱠᱥᱯᱳᱨᱴᱟ, ᱟᱹᱛᱩ ᱨᱮ ᱦᱩᱭᱮᱱ ᱥᱮ ᱮᱴᱟᱜ ᱴᱷᱮᱱ ᱡᱟᱦᱟᱸ ᱟᱹᱠᱷᱨᱤᱧ, ᱮᱱᱟᱝ ᱡᱟᱦᱟᱸ ᱞᱮᱠᱟ ᱥᱩᱠᱩᱢᱟᱨ ᱫᱟᱫᱟᱭ ᱞᱟᱹᱭᱮᱫ ᱛᱟᱦᱮᱸᱫ᱾ ᱟᱨ ᱫᱚᱥᱟᱨ ᱫᱚ ᱵᱟᱦᱨᱮ ᱠᱷᱚᱱᱟᱜ ᱡᱟᱦᱟᱸ ᱥᱟᱢᱟᱱ, ᱡᱟᱦᱟᱸ ᱫᱚ ᱟᱵᱚ ᱟᱹᱛᱩ ᱫᱤᱥᱚᱢ ᱨᱮ ᱤᱭᱩᱡᱩᱜ ᱠᱟᱱᱟ, ᱚᱱᱟ ᱟᱹᱛᱩ ᱫᱤᱥᱚᱢ ᱨᱮ ᱟᱹᱠᱷᱨᱤᱧ᱾ ᱛᱚ ᱡᱟᱦᱟᱸ ᱞᱮᱠᱟ ᱦᱟᱴ ᱯᱟᱛᱟ ᱠᱚᱨᱮ ᱦᱚᱸ ᱧᱮᱞᱚᱜ ᱠᱟᱱᱟ ᱡᱮ ᱟᱵᱚᱨᱮᱱ ᱠᱚᱲᱟ ᱠᱚᱫᱚ ᱢᱤᱫᱴᱟᱝ ᱱᱤᱛᱚᱜ ᱡᱟᱦᱟᱸ ᱴᱨᱮᱱᱰ ᱤᱧ ᱧᱮᱞᱟ, ᱢᱟᱱᱮ ᱦᱤᱨᱳ ᱵᱟᱹᱵᱩᱣᱟᱜ ᱡᱟᱦᱟᱸ ᱢᱤᱫᱴᱤᱡ ᱤᱭᱟᱹ ᱠᱚ ᱥᱟᱵ ᱟᱠᱟᱜᱼᱟ, ᱢᱟᱱᱮ ᱴᱩᱭᱩᱞ ᱴᱩᱭᱩᱞ ᱠᱚ ᱫᱟᱬᱟᱱᱟ, ᱢᱮᱱᱠᱷᱟᱱ ᱩᱱᱤ ᱡᱮ ᱢᱤᱫᱴᱟᱝ ᱡᱟᱦᱟᱱᱟᱜ ᱜᱮ ᱚᱱᱠᱟᱱᱟᱜ ᱵᱮᱵᱽᱥᱟ ᱵᱟᱹᱱᱤᱡᱽ ᱞᱟᱹᱜᱤᱫ ᱮ ᱩᱭᱦᱟᱹᱨᱟ, ᱱᱚᱣᱟ ᱡᱤᱱᱤᱥ ᱮᱠᱫᱚᱢ ᱵᱟᱝ ᱧᱮᱞᱚᱜ ᱠᱟᱱᱟ᱾ ᱟᱹᱛᱩ ᱴᱚᱞᱟ ᱠᱚᱨᱮᱱᱟᱜ ᱦᱟᱴ ᱠᱚᱨᱮ ᱦᱚᱸ ᱧᱮᱞ ᱢᱮ, ᱵᱟᱡᱟᱨ ᱠᱚᱨᱮ ᱠᱷᱚᱱ ᱜᱮ ᱢᱮᱠᱥᱤᱢᱟᱢ ᱵᱮᱯᱟᱨᱤ ᱵᱟᱡᱟᱨ ᱠᱚᱨᱮ ᱠᱷᱚᱱ ᱜᱮᱠᱚ ᱦᱤᱡᱩᱜ ᱠᱟᱱᱟ᱾ ᱟᱵᱚ ᱟᱹᱛᱩ ᱫᱤᱥᱚᱢ ᱠᱚᱨᱮᱱ ᱫᱚ ᱤᱱᱠᱩ ᱜᱮ ᱡᱟᱦᱟᱱᱟᱜ ᱠᱚ ᱠᱚᱨᱟᱣᱮᱫᱼᱟ, ᱡᱟᱦᱟᱸᱭ ᱫᱚ ᱚᱲᱟᱜ ᱨᱮ ᱡᱟᱦᱟᱱᱟᱜ ᱮ ᱠᱟᱹᱡ ᱮ ᱪᱟᱥ ᱟᱠᱟᱜᱼᱟ, ᱩᱱᱤ ᱠᱟᱹᱡ ᱚᱱᱟ ᱦᱚᱸ ᱤᱱᱟᱹᱜᱮ ᱥᱟᱵ ᱠᱟᱛᱮ ᱟᱫᱚ ᱪᱟᱞᱟᱣ ᱟᱠᱟᱱᱟ᱾ ᱟᱫᱚ ᱱᱚᱣᱟ ᱨᱮ ᱡᱟᱦᱟᱱᱟᱜ ᱡᱮ ᱦᱟᱯᱮ ᱤᱧ ᱥᱟᱞᱟᱜ ᱛᱮ ᱟᱨᱦᱚᱸ ᱥᱩᱨ ᱥᱩᱯᱩᱨ ᱡᱟᱭᱜᱟ ᱢᱮᱱᱟᱜ ᱠᱚᱣᱟ, ᱠᱟᱞᱮᱠᱴ ᱠᱟᱛᱮᱧ ᱤᱫᱤᱭᱟ, ᱱᱚᱝᱠᱟᱱᱟᱜ ᱦᱚᱸ ᱠᱳᱱᱳ ᱤᱭᱟᱹ ᱵᱟᱝ ᱧᱮᱞᱚᱜᱚᱜ ᱠᱟᱱᱟ᱾ ᱟᱫᱚ ᱤᱧ ᱡᱟᱦᱟᱸᱧ ᱢᱚᱱᱮᱭᱟ, ᱡᱟᱠ, ᱱᱤᱛᱚᱜ ᱱᱟᱦᱟᱜ ᱡᱟᱦᱟᱸ ᱠᱟᱹᱢᱤ ᱪᱟᱞᱟᱜ ᱠᱟᱱᱟ, ᱡᱚᱛᱚ ᱵᱚ ᱠᱟᱞᱮᱠᱴ ᱠᱚᱣᱟ᱾ ᱟᱨ ᱠᱮᱨᱤᱭᱟᱨ ᱠᱟᱣᱩᱱᱥᱤᱞᱤᱝ ᱨᱮᱱᱟᱝ ᱡᱟᱦᱟᱸ ᱠᱟᱹᱢᱤ, ᱱᱚᱜᱼᱚ ᱱᱚᱣᱟ ᱢᱤᱫᱴᱟᱝ ᱠᱟᱹᱢᱤ ᱦᱩᱭᱩᱜᱼᱟ, ᱡᱮᱛᱮ ᱚᱱᱛᱚᱛᱚ ᱤᱧ ᱢᱮᱱᱮᱫ ᱟᱹᱧ, ᱟᱹᱛᱩ ᱨᱮ ᱡᱟᱦᱟᱸ ᱞᱮᱠᱟ ᱠᱚ ᱵᱟᱹᱲᱤᱡᱚᱜ ᱠᱟᱱᱟ ᱜᱤᱫᱽᱨᱟᱹ, ᱩᱱᱠᱩ ᱡᱟᱦᱟᱸ ᱵᱟᱝ ᱡᱟᱦᱟᱸ ᱠᱟᱹᱢᱤ ᱨᱮᱠᱚ ᱡᱚᱯᱚᱲᱟᱜ ᱢᱟ, ᱪᱟᱦᱮ ᱩᱱᱤ ᱫᱚ ᱡᱟᱦᱟᱸ ᱨᱮ ᱠᱟᱹᱢᱤ ᱠᱟᱱᱟᱭ, ᱪᱟᱦᱮ ᱩᱱᱤ ᱫᱚ ᱯᱟᱲᱦᱟᱜ ᱨᱮᱜᱮ ᱟᱹᱰᱤ ᱡᱳᱨᱮᱜᱼᱟᱭ, ᱥᱮ ᱩᱱᱤ ᱫᱚ ᱡᱩᱫᱤ ᱪᱮᱫ ᱦᱚᱸ ᱵᱟᱭ ᱪᱤᱠᱟᱹᱭᱟ, ᱟᱫᱚ ᱚᱱᱠᱟᱱ ᱠᱚᱫᱚ ᱟᱵᱚ ᱵᱚ ᱢᱮᱛᱟ ᱠᱚᱣᱟ, "ᱵᱟᱹᱵᱩ, ᱡᱟᱦᱟᱱᱟᱜ ᱵᱟᱝ ᱡᱟᱦᱟᱱᱟᱜ ᱫᱚ ᱪᱤᱠᱟᱹᱭ ᱯᱮ᱾" ᱠᱟᱨᱚᱱ ᱟᱯᱮ ᱡᱩᱫᱤ ᱛᱮᱦᱮᱧ ᱟᱯᱮᱭᱟᱜ ᱟᱹᱥᱩᱞᱚᱜ ᱞᱟᱹᱜᱤᱫ ᱵᱟᱯᱮ ᱩᱭᱦᱟᱹᱨᱟ, ᱦᱤᱡᱩᱜ ᱠᱟᱱ ᱫᱤᱱ ᱨᱮᱫᱚ ᱡᱟᱦᱟᱸᱭ ᱵᱟᱝ ᱡᱟᱦᱟᱸᱭ ᱟᱯᱮ ᱫᱚ, ᱪᱮᱫ ᱞᱤᱧ ᱢᱮᱛᱟᱜᱼᱟ, ᱫᱟᱞᱟᱞᱮ ᱵᱮᱱᱟᱣ ᱯᱮᱭᱟ᱾ ᱛᱮᱦᱮᱧ ᱟᱹᱛᱩ ᱠᱚᱨᱮ ᱫᱟᱞᱟᱞ ᱚᱠᱚᱭ ᱵᱮᱱᱟᱜ ᱠᱟᱱᱟ? ᱡᱟᱦᱟᱸᱭ ᱫᱚ ᱮᱠᱫᱚᱢ ᱜᱟᱹᱲᱭᱟᱹ ᱦᱚᱲ, ᱪᱮᱫ ᱦᱚᱸ ᱵᱟᱠᱚ ᱠᱟᱹᱢᱤᱭᱟ᱾ ᱟᱫᱚ ᱫᱤᱠᱩ ᱠᱚᱫᱚ ᱠᱚ ᱪᱤᱠᱟᱹᱭᱮᱫ ᱠᱚᱣᱟ, ᱚᱱᱠᱟᱱ ᱠᱚᱫᱚ ᱚᱱᱮ ᱜᱟᱹᱲᱭᱟᱹ ᱦᱚᱲ ᱞᱮᱠᱟᱱ ᱠᱚᱜᱮ ᱥᱟᱵ ᱠᱟᱛᱮᱫ ᱟᱹᱛᱩ ᱨᱮᱱᱟᱝ ᱮᱢᱚᱱ ᱮᱢᱚᱱ ᱠᱟᱹᱢᱤ ᱨᱮ, ᱪᱟᱦᱮ NGO ᱨᱮ ᱦᱩᱭᱮᱱ, NGO ᱯᱟᱦᱴᱟ ᱠᱷᱚᱱ ᱦᱩᱭᱮᱱ, ᱪᱟᱦᱮ ᱵᱤᱞᱰᱟᱨ ᱯᱟᱦᱴᱟ ᱠᱚ ᱦᱩᱭᱮᱱ, ᱚᱱ ᱚᱱᱠᱟᱱ ᱠᱚ ᱥᱟᱵ ᱠᱟᱛᱮᱫ ᱟᱹᱛᱩ ᱨᱮᱱᱟᱝ ᱟᱹᱰᱤ ᱨᱚᱠᱚᱢ ᱵᱟᱹᱲᱤᱡ ᱠᱟᱹᱢᱤ ᱟᱵᱚᱣᱟᱜ ᱠᱚ ᱠᱟᱹᱢᱤ ᱦᱚᱪᱚᱭᱮᱫᱼᱟ᱾ ᱟᱫᱚ ᱟᱵᱚ ᱡᱩᱫᱤ ᱩᱱᱠᱩ ᱵᱚ ᱠᱟᱣᱩᱱᱥᱤᱞᱤᱝ ᱠᱚᱣᱟ, ᱵᱟᱹᱵᱩ, ᱢᱟᱲᱟᱝ ᱠᱷᱚᱱ ᱜᱮ ᱡᱟᱦᱟᱱᱟᱜ ᱵᱟᱝ ᱡᱟᱦᱟᱱᱟᱜ ᱠᱟᱹᱢᱤ ᱨᱮ ᱛᱟᱦᱮᱱ ᱢᱮ, ᱡᱮᱛᱮ ᱚᱱᱛᱚᱛᱚ ᱟᱢ ᱟᱹᱥᱩᱞᱚᱜ ᱞᱟᱹᱜᱤᱫ ᱩᱭᱦᱟᱹᱨ ᱢᱮ᱾ ᱟᱨ ᱚᱱᱟ ᱟᱹᱥᱩᱞᱚᱜ ᱞᱟᱹᱜᱤᱫ ᱡᱩᱢᱤᱫ ᱢᱚᱰᱮᱞ ᱡᱟᱦᱟᱸ ᱞᱮᱠᱟ ᱡᱮ ᱵᱟᱦᱟᱫᱩᱨ ᱜᱚᱢᱠᱮ ᱮᱦᱚᱵ ᱟᱠᱟᱫᱼᱟ, ᱟᱨᱦᱚᱸ ᱚᱱᱠᱟ ᱜᱮ ᱟᱨᱦᱚᱸ ᱡᱟᱦᱟᱸᱭ ᱠᱚᱵᱚ ᱱᱟᱦᱟᱜ ᱵᱚ ᱠᱟᱹᱢᱤ ᱠᱟᱱᱟ, ᱩᱱᱠᱩ ᱡᱚᱛᱚ ᱦᱚᱲ ᱠᱤᱪᱷᱩ ᱱᱟ ᱠᱤᱪᱷᱩ ᱵᱚ ᱜᱚᱲᱚ ᱟᱠᱚᱣᱟ᱾ ᱱᱚᱝᱠᱟ ᱠᱟᱛᱮᱫ ᱟᱵᱚᱨᱮᱱ ᱠᱟᱣᱩᱱᱥᱤᱞᱤᱝ ᱠᱟᱛᱮᱫ ᱡᱚᱛᱚ ᱠᱟᱹᱢᱤ ᱨᱮ, ᱚᱱᱟ ᱥᱟᱶᱛᱮ ᱵᱤᱡᱽᱱᱮᱥ ᱯᱟᱦᱴᱟ ᱨᱮᱦᱚᱸ ᱠᱤᱪᱷᱩ ᱱᱟ ᱠᱤᱪᱷᱩ ᱠᱚᱲᱟ ᱫᱚ ᱟᱵᱚ ᱵᱚ ᱧᱟᱢ ᱠᱚᱣᱟ᱾ ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱟᱫᱚ ᱱᱚᱜᱼᱚ ᱱᱚᱣᱟ ᱠᱚᱜᱮ ᱠᱟᱹᱢᱤᱭᱟᱵᱚ᱾ ᱛᱮᱦᱮᱧ ᱞᱮᱠᱟ ᱛᱮᱫᱚ ᱤᱧ ᱯᱟᱦᱴᱟ ᱠᱷᱚᱱ ᱫᱚ ᱱᱟᱜ ᱱᱤᱭᱟᱹ ᱜᱮ᱾ ᱢᱟ ᱡᱚᱦᱟᱨ᱾ ᱟᱹᱰᱤ ᱟᱹᱰᱤ ᱥᱟᱨᱦᱟᱣ ᱫᱟᱫᱟ, ᱱᱩᱱᱟᱹᱜ ᱰᱷᱮᱨ ᱠᱟᱛᱷᱟ ᱞᱟᱹᱭ ᱯᱟᱥᱱᱟᱣ ᱞᱟᱹᱜᱤᱫ᱾ ᱟᱫᱚ ᱱᱚᱜᱼᱚᱭ ᱵᱚᱱ ᱧᱮᱞ ᱠᱮᱜᱼᱟ᱾ ᱟᱪᱪᱷᱟ, ᱨᱚᱵᱤᱱᱫᱚᱨ ᱜᱚᱢᱠᱮ ᱛᱤᱠᱤᱱ ᱢᱮᱱᱟᱜ ᱠᱤᱱᱟ, ᱨᱚᱵᱤᱱᱫᱚᱨ ᱢᱟᱨᱰᱤ ᱜᱚᱢᱠᱮ ᱛᱤᱠᱤᱱ, ᱢᱟ ᱟᱹᱵᱤᱱ ᱦᱚᱸ ᱠᱟᱛᱷᱟ ᱵᱤᱱ ᱫᱚᱦᱚᱭᱟ᱾ ᱦᱚᱸ ᱜᱚᱢᱠᱮ, ᱥᱟᱱᱟᱢ ᱠᱚ ᱡᱚᱦᱟᱨ ᱜᱮ᱾ ᱟᱹᱞᱤᱧ ᱜᱮ ᱨᱚᱵᱤᱱᱫᱨᱚ ᱢᱟᱨᱰᱤ᱾ ᱟᱹᱰᱤ ᱡᱷᱟᱹᱞ ᱫᱚ ᱵᱟᱹᱞᱤᱧ ᱞᱟᱹᱭᱟ, ᱥᱚᱨᱴ ᱨᱮᱞᱤᱧ ᱠᱩᱥᱪᱟᱱ ᱯᱮᱭᱟ ᱟᱯᱮ ᱜᱮ᱾ ᱠᱟᱛᱷᱟ ᱫᱚ ᱱᱚᱣᱟ ᱠᱟᱱᱟ ᱡᱮ ᱟᱵᱚ ᱠᱤᱪᱷᱩ ᱞᱳᱠᱟᱞ ᱚᱠᱟ ᱵᱤᱡᱽᱱᱮᱥ ᱠᱟᱛᱷᱟ ᱵᱚᱱ ᱰᱤᱥᱠᱟᱥ ᱮᱜᱼᱟ, ᱟᱹᱞᱤᱧ ᱢᱟ ᱯᱩᱭᱞᱩ ᱢᱟᱲᱟᱝ ᱵᱷᱮᱡᱤᱴᱮᱵᱚᱞ ᱵᱤᱡᱽᱱᱮᱥ ᱞᱤᱧ ᱮᱛᱚᱦᱚᱵ ᱞᱮᱜᱼᱟ, ᱦᱮᱸ ᱪᱮ, ᱚᱱᱟᱨᱮ ᱟᱹᱰᱤ ᱜᱟᱱ ᱞᱤᱧ ᱞᱚᱥ ᱮᱱᱟ᱾ ᱞᱚᱥ ᱫᱚ ᱟᱹᱞᱤᱧᱟᱜ ᱱᱚᱣᱟ ᱦᱩᱭᱱᱟ, ᱢᱟᱱᱮ ᱟᱹᱞᱤᱧ ᱫᱚ ᱮᱴᱟᱜ ᱡᱟᱭᱜᱟ ᱠᱷᱚᱱ ᱟᱹᱜᱩ ᱦᱩᱭᱩᱜ ᱠᱟᱱ ᱛᱟᱦᱮᱸᱫ, ᱴᱨᱟᱱᱥᱯᱳᱨᱴ ᱠᱚᱛᱮ ᱞᱤᱧ ᱟᱹᱜᱩᱭᱮᱫ ᱛᱟᱦᱮᱸᱱᱟ, ᱟᱫᱚᱞᱤᱧ ᱟᱹᱠᱷᱨᱤᱧᱮᱫ ᱛᱟᱦᱮᱸᱫ᱾ ᱢᱟᱱᱮ ᱚᱱᱠᱟ ᱵᱮᱯᱟᱨ ᱦᱩᱭᱱᱟ᱾ ᱟᱪᱪᱷᱟ, ᱟᱵᱚᱨᱮᱱ ᱥᱟᱱᱛᱟᱲ ᱦᱚᱲ ᱫᱚ ᱵᱟᱠᱚ ᱧᱮᱞᱮᱫ ᱠᱚᱣᱟ ᱱᱤᱛᱚᱜ ᱢᱟ᱾ ᱩᱱᱠᱩ ᱫᱚᱠᱚ ᱧᱮᱞᱮᱫ ᱠᱚᱣᱟ ᱡᱮ ᱡᱤᱱᱤᱥ ᱚᱠᱟᱨᱮ ᱵᱮᱥ ᱧᱟᱢᱚᱜᱼᱟ᱾ ᱡᱤᱱᱤᱥ ᱧᱟᱢᱚᱜ ᱠᱷᱟᱱ ᱟᱢ ᱴᱷᱮᱱ ᱠᱷᱚᱱ ᱤᱫᱤᱭᱮᱫ ᱜᱮᱭᱟ, ᱡᱩᱫᱤ ᱠᱟᱹᱡ ᱛᱟᱞᱟᱝ ᱦᱟᱸᱰᱮ ᱦᱚᱸ ᱵᱮᱥ ᱧᱟᱢᱮᱫ ᱜᱮᱭᱟ, ᱛᱚ ᱦᱟᱸᱰᱮ ᱠᱷᱚᱱ ᱦᱚᱸ ᱪᱟᱞᱟᱜ ᱠᱟᱱ ᱜᱮᱭᱟ᱾ ᱛᱚ ᱠᱚᱢ ᱵᱤᱡᱽᱱᱮᱥ ᱞᱤᱧ ᱟᱨᱟᱢᱵᱚ ᱞᱮᱫᱼᱟ, ᱢᱟᱱᱮ ᱚᱱᱟᱨᱮ ᱦᱤᱥᱟᱹᱵ ᱵᱟᱲᱟ ᱞᱮᱠᱷᱟᱱ 17,000 ᱴᱟᱠᱟ ᱜᱟᱱ ᱞᱚᱥ ᱮᱱᱟ, ᱚᱱᱟ ᱪᱟᱞᱟᱣᱮᱱ ᱛᱟᱹᱞᱤᱧᱟ᱾ ᱛᱚ ᱡᱩᱢᱤᱫ ᱵᱷᱚᱞᱮᱱᱴᱤᱭᱟᱨ ᱦᱚᱸ ᱩᱱᱠᱩ ᱦᱚᱸ ᱢᱩᱡᱩᱨᱤ ᱠᱚ ᱰᱤᱢᱟᱱᱰ ᱮᱫᱼᱟ, ᱠᱚᱢ ᱥᱮ ᱠᱚᱢ 250 300, ᱵᱟᱠᱷᱟᱱ ᱩᱱᱠᱩ ᱚᱱᱟᱨᱮ ᱵᱟᱠᱚ ᱜᱚᱲᱚ ᱜᱚᱯᱚᱲᱚ ᱠᱟᱱᱟ᱾ ᱛᱚ ᱱᱚᱣᱟ ᱠᱚ ᱡᱤᱱᱤᱥ ᱟᱹᱞᱤᱧ ᱪᱮᱫ ᱞᱮᱠᱟ ᱨᱮ ᱢᱮᱱᱮᱡᱽ ᱫᱟᱲᱮᱭᱟᱜ ᱠᱟᱱᱟ, ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱢᱟᱥᱨᱩᱢ ᱵᱟᱠᱷᱨᱟ ᱴᱨᱮᱱᱤᱝ ᱦᱚᱸᱞᱤᱧ ᱦᱟᱛᱟᱣ ᱟᱠᱟᱫ, ᱦᱟᱛᱟᱣ ᱫᱚ ᱯᱩᱭᱥᱟᱹ ᱠᱚ ᱮᱢ ᱠᱟᱛᱮᱫ, ᱞᱮᱠᱤᱱ ᱚᱱᱟ ᱪᱟᱥ ᱞᱟᱹᱜᱤᱫ ᱫᱚ ᱵᱩᱥᱩᱵ ᱵᱟᱹᱞᱤᱧ ᱧᱟᱢ ᱫᱟᱲᱮᱭᱟᱜ ᱠᱟᱱᱟ᱾ ᱢᱟᱱᱮ ᱚᱱᱟ ᱟᱹᱞᱤᱧ ᱡᱩᱫᱤ ᱞᱤᱧ ᱯᱨᱚᱰᱟᱠᱴ ᱜᱮᱭᱟ, ᱚᱱᱟ ᱞᱤᱧ ᱥᱮᱞᱟ ᱚᱠᱟᱨᱮ? ᱵᱩᱥᱩᱵ ᱦᱚᱸ ᱵᱟᱹᱪᱩᱜᱼᱟ ᱱᱚᱛᱮ, ᱢᱟᱱᱮ ᱠᱟᱥᱴᱚᱢᱟᱨ ᱟᱵᱚ ᱥᱮᱫ ᱨᱮ ᱞᱳᱠᱟᱞ ᱨᱮ ᱱᱚᱣᱟ ᱦᱟᱛᱟᱣ ᱥᱚᱢᱵᱷᱚᱵ ᱵᱟᱝ ᱠᱟᱱᱟ᱾ ᱱᱚᱣᱟ ᱠᱤᱞᱳ ᱯᱟᱲᱟᱣ ᱜᱚᱫᱚᱜ ᱠᱟᱱᱟ 250 300, 280 ᱞᱟᱜᱽ ᱵᱷᱟᱜᱽ ᱠᱤᱞᱳ ᱯᱟᱲᱟᱜ ᱠᱟᱱᱟ᱾ ᱛᱚ ᱟᱵᱚ ᱥᱟᱱᱛᱟᱲ ᱦᱚᱲ ᱱᱚᱣᱟ ᱠᱚᱢᱟ ᱵᱤᱨ ᱠᱚᱨᱮ ᱵᱩᱥᱩᱵ ᱠᱚᱠᱚ ᱧᱟᱢᱮᱫ ᱠᱷᱟᱱ ᱱᱚᱣᱟ ᱩᱯᱚᱨ ᱩᱱᱟᱹᱜ ᱵᱟᱠᱚ ᱰᱤᱯᱮᱱᱰ ᱮᱜᱼᱟ᱾ ᱛᱚ ᱩᱱᱠᱩ ᱢᱟ ᱟᱵᱚ ᱡᱩᱫᱤ ᱵᱚᱱ ᱥᱟᱯᱞᱟᱭ ᱜᱮᱭᱟ ᱛᱚ ᱢᱟᱱᱮ ᱵᱟᱡᱟᱨ ᱫᱷᱟᱨᱮ ᱛᱮ ᱟᱹᱠᱷᱨᱤᱧ ᱦᱩᱭ ᱟᱵᱚᱱᱟ, ᱵᱟᱡᱟᱨ ᱥᱮᱫ ᱨᱮ᱾ ᱛᱚ ᱱᱚᱜᱼᱚ ᱱᱟ ᱠᱚ ᱟᱹᱞᱤᱧ ᱟᱹᱰᱤ ᱜᱟᱱ ᱯᱨᱚᱵᱞᱮᱢ ᱦᱩᱭᱩᱜ ᱠᱟᱱᱟ᱾ ᱛᱚ ᱪᱮᱫ ᱞᱮᱠᱟ ᱨᱮ ᱱᱚᱣᱟ ᱠᱟᱹᱴᱤᱡ ᱥᱚᱢᱟᱫᱷᱟᱱ ᱞᱮᱠᱷᱟᱱ ᱯᱮ ᱜᱚᱲᱚ ᱟᱹᱞᱤᱧ ᱠᱷᱟᱱ ᱜᱟᱱ ᱠᱚᱜᱼᱟ᱾ ᱚᱱᱟ ᱠᱷᱟᱹᱛᱤᱨ ᱜᱮ ᱤᱧ ᱫᱚ ᱜᱨᱚᱥᱟᱨᱤ ᱫᱚᱠᱟᱱ ᱢᱟᱱᱮ ᱮᱛᱚᱦᱚᱵ ᱠᱮᱜᱼᱟ, ᱱᱚᱣᱟ ᱠᱚᱨᱮ ᱟᱹᱰᱤ ᱜᱟᱱ ᱞᱚᱥ ᱦᱩᱭᱱᱟ ᱟᱹᱞᱤᱧᱟᱜ᱾ ᱟᱹᱰᱤ ᱟᱹᱰᱤ ᱥᱟᱨᱦᱟᱣ ᱨᱚᱵᱤᱱᱫᱨᱚ ᱵᱚᱭᱦᱟ᱾ ᱥᱤᱢᱯᱚᱞ ᱥᱤ ᱠᱟᱛᱷᱟ ᱠᱟᱱᱟ, ᱛᱮᱦᱮᱧ ᱪᱟᱭᱱᱟ ᱠᱷᱚᱱ ᱟᱵᱚ ᱡᱟᱢᱥᱮᱫᱽᱯᱩᱨ ᱛᱮ ᱯᱷᱳᱱ ᱵᱚᱱ ᱦᱟᱛᱟᱣᱟ, ᱵᱷᱤᱵᱳ, ᱳᱯᱳ, ᱡᱟᱵ ᱱᱚᱣᱟ ᱦᱟᱸᱰᱮ ᱠᱷᱚᱱ ᱱᱚᱰᱮ ᱦᱮᱡ ᱫᱟᱲᱮᱭᱟᱜ ᱠᱟᱱᱟ, ᱮᱱᱠᱷᱟᱱ ᱱᱤᱛᱚᱜ ᱡᱟᱦᱟᱸ ᱞᱮᱠᱟ ᱢᱟᱥᱨᱩᱢ, ᱟᱞᱮ ᱡᱟᱢᱥᱮᱫᱽᱯᱩᱨ ᱨᱮ ᱢᱤᱫᱴᱤᱡ ᱠᱨᱤᱥᱤ ᱢᱮᱱᱟᱭᱟ, ᱟᱹᱰᱤ ᱢᱟᱨᱟᱝ ᱠᱨᱤᱥᱤ ᱫᱚ ᱵᱟᱭ ᱛᱟᱦᱮᱸ, ᱪᱷᱳᱴᱟ ᱢᱳᱴᱟ ᱠᱨᱤᱥᱤ ᱛᱟᱦᱮᱸᱜᱼᱟ᱾ ᱩᱱᱤ ᱡᱟᱫᱩᱜᱚᱲᱟ ᱨᱮ ᱛᱟᱭ ᱠᱤᱪᱷᱩ ᱜᱟᱱ ᱯᱷᱟᱨᱢᱤᱝ ᱛᱟᱦᱮᱸᱜᱼᱟ, ᱟᱨ ᱩᱱᱤᱭᱟᱜ ᱵᱮᱸᱜᱟᱲ, ᱵᱤᱞᱟᱹᱛᱤ, ᱵᱷᱮᱰᱣᱟ, ᱠᱩᱸᱫᱽᱨᱤ ᱥᱟᱣᱫᱤ ᱟᱨᱚᱵ ᱠᱚ ᱤᱫᱤᱭᱟ᱾ ᱢᱟᱲᱟᱝ ᱫᱚ ᱥᱴᱮᱥᱚᱱ ᱠᱚᱨᱮ ᱜᱮ ᱟᱹᱠᱷᱨᱤᱧ ᱛᱟᱦᱮᱸᱱ ᱮ, ᱛᱚ ᱥᱴᱮᱥᱚᱱ ᱠᱷᱚᱱ ᱚᱨᱜᱟᱱᱤᱠ ᱡᱤᱱᱤᱥ ᱠᱟᱱᱟ, ᱛᱚ ᱮᱱᱠᱷᱟᱱ ᱚᱱᱟ ᱥᱩᱨ ᱥᱟᱰᱜᱮ ᱡᱟᱫᱩᱜᱚᱲᱟ ᱠᱚᱨᱮ ᱜᱮ ᱟᱹᱠᱷᱨᱤᱧ ᱛᱟᱦᱮᱸᱱ ᱮ᱾ ᱞᱮᱠᱤᱱ ᱱᱤᱛᱚᱜ ᱩᱱᱤᱭᱟᱜ ᱩᱱᱟᱹᱜ ᱢᱟᱱᱮ ᱢᱟᱨᱠᱮᱴ ᱩᱱᱟᱹᱜ ᱠᱷᱟᱛᱨᱟᱭᱮᱱᱟ, ᱛᱮᱦᱮᱧ ᱩᱱᱤᱭᱟᱜ ᱢᱟᱞ ᱥᱟᱣᱫᱤ ᱟᱨᱚᱵ, ᱢᱟᱨᱟᱝ ᱢᱟᱨᱟᱝ ᱪᱷᱮᱛᱨᱚ, ᱤᱵᱷᱮᱱ ᱪᱟᱱᱰᱤᱞ ᱨᱤᱱᱤᱡ ᱢᱤᱫᱴᱤᱡ ᱦᱚᱞᱟ ᱢᱟᱦᱫᱮᱨ ᱜᱮ ᱯᱮᱯᱟᱨ ᱯᱚᱛᱨᱤᱠᱟ ᱨᱮᱦᱚᱸ ᱮᱢ ᱟᱠᱟᱫᱼᱟ, ᱪᱟᱞᱟᱜᱼᱟ᱾ ᱡᱩᱫᱤ ᱟᱹᱵᱤᱱᱟᱜ ᱠᱣᱟᱞᱤᱴᱤ ᱟᱨ ᱯᱨᱚᱰᱟᱠᱴ ᱡᱩᱫᱤ ᱥᱟᱹᱦᱤ ᱜᱮᱭᱟ ᱛᱟᱹᱵᱤᱱ, ᱮᱱᱠᱷᱟᱱ ᱫᱚ ᱡᱟᱹᱨᱩᱨᱤ ᱵᱟᱝ ᱠᱟᱱᱟ ᱠᱤ ᱟᱹᱵᱤᱱ ᱡᱟᱦᱟᱸ ᱨᱮ ᱢᱮᱱᱟᱜ ᱵᱤᱱᱟ, ᱚᱱᱟ ᱞᱟᱹᱜᱤᱫ ᱫᱚ ᱵᱟᱨᱭᱟ ᱥᱴᱨᱮᱴᱮᱡᱤ ᱠᱟᱹᱢᱤᱭᱟᱭ, ᱢᱚᱛᱞᱚᱵ ᱛᱟᱹᱨᱤᱠᱟ ᱫᱚᱨᱠᱟᱨᱚᱜᱼᱟ᱾ ᱢᱤᱫᱴᱤᱡ ᱢᱟ ᱡᱮᱛᱮ ᱠᱷᱚᱱ ᱢᱟᱨᱟᱝ ᱠᱟᱛᱷᱟ ᱠᱟᱱᱟ ᱠᱤ ᱟᱹᱵᱤᱱ ᱵᱤᱱ ᱯᱨᱚᱰᱟᱠᱴ ᱮᱜᱼᱟ, ᱚᱱᱟ ᱯᱨᱚᱰᱟᱠᱴ ᱢᱟᱨᱠᱮᱴ ᱨᱮ ᱵᱷᱮᱞᱩ ᱢᱮᱱᱟᱜᱼᱟ ᱵᱟᱹᱱᱩᱜ ᱟᱹᱱᱤᱡ, ᱚᱱᱟ ᱢᱟᱨᱠᱮᱴ ᱨᱮ ᱟᱹᱵᱤᱱ ᱵᱤᱱ ᱟᱹᱜᱩ ᱫᱟᱲᱮᱭᱟᱜ ᱠᱟᱱᱟ, ᱢᱟᱱᱮ I am the producter, ᱚᱱᱟ ᱦᱚᱲᱮ ᱵᱟᱲᱟᱭᱟ ᱥᱮ ᱵᱟᱝ? ᱮᱱᱠᱷᱟᱱ ᱱᱚᱣᱟ ᱦᱚᱸ ᱞᱟᱹᱭ ᱦᱩᱭᱩᱜᱼᱟ, ᱪᱮᱫᱟᱜ ᱠᱟᱱᱟ ᱢᱟᱨᱠᱮᱴᱤᱝ ᱥᱯᱮᱥ ᱟᱵᱚ ᱴᱷᱮᱱ ᱵᱟᱹᱱᱩᱜᱼᱟ᱾ ᱢᱟᱨᱠᱮᱴᱤᱝ ᱥᱯᱮᱥ ᱱᱤᱛᱚᱜ ᱟᱵᱚ ᱵᱚᱱ ᱤᱭᱩᱡᱽ ᱫᱟᱲᱮᱭᱟᱜᱼᱟ, ᱡᱟᱦᱟᱸ ᱞᱮᱠᱟ ᱟᱹᱞᱤᱧ 2011 ᱠᱷᱚᱱ ᱯᱷᱮᱥᱵᱩᱠ, ᱤᱭᱩᱴᱤᱭᱩᱵ ᱞᱤᱧ ᱪᱟᱞᱟᱣᱟ, ᱟᱨ ᱱᱤᱛᱚᱜ ᱫᱮᱥ ᱨᱤᱱ ᱫᱤᱥᱚᱢ ᱨᱤᱱ 90% ᱦᱚᱲ ᱥᱟᱱᱛᱟᱲ ᱥᱚᱢᱟᱡᱽ ᱨᱮ ᱡᱟᱦᱟᱸᱭ ᱯᱷᱮᱥᱵᱩᱠ ᱤᱭᱩᱴᱤᱭᱩᱵ ᱠᱚ ᱥᱟᱨᱪ ᱟᱠᱚ, ᱩᱱᱠᱩ ᱠᱚ ᱧᱮᱞ ᱞᱤᱧᱟ ᱠᱚ, ᱴᱷᱤᱠᱟᱹ ᱞᱤᱧᱟ ᱠᱚ ᱱᱩᱭ ᱫᱚ ᱥᱩᱠᱩᱢᱟᱨ ᱥᱚᱨᱮᱱ ᱠᱟᱱᱟ᱾ ᱮᱱᱠᱷᱟᱱ ᱡᱟᱦᱟᱱᱟᱜ ᱜᱮ ᱟᱵᱚ ᱵᱚᱱ ᱠᱟᱹᱢᱤᱭᱟ ᱥᱮ, ᱟᱵᱚ ᱵᱚᱱ ᱪᱤᱠᱟᱹᱜᱼᱟ, ᱠᱟᱹᱵᱷᱤ ᱠᱟᱹᱵᱷᱤ ᱟᱵᱚ ᱦᱤᱰᱮᱱ ᱟᱵᱚ, ᱢᱟᱱᱮ ᱤᱧ ᱤᱧᱟᱹᱜ ᱪᱷᱮᱛᱨᱚ ᱦᱟᱹᱵᱤᱡ ᱜᱤᱧ ᱥᱤᱢᱤᱛᱟ, ᱮᱱᱠᱷᱟᱱ ᱚᱱᱟ ᱨᱮᱱᱟᱝ ᱢᱟᱨᱠᱮᱴᱤᱝ ᱵᱟᱝ ᱦᱩᱭᱩᱜᱼᱟ᱾ ᱮᱱᱠᱷᱟᱱ ᱟᱵᱚ ᱱᱚᱜᱼᱚᱭ ᱡᱮ ᱥᱳᱥᱟᱞ ᱢᱤᱰᱤᱭᱟ ᱢᱮᱱᱟᱜᱼᱟ, ᱱᱤᱛᱚᱜ ᱦᱟᱹᱵᱤᱡ ᱱᱚᱣᱟ ᱥᱳᱥᱟᱞ ᱢᱤᱰᱤᱭᱟ ᱢᱟᱨᱠᱮᱴᱤᱝ ᱨᱮᱱᱟᱜ ᱩᱯᱭᱳᱜᱽ ᱜᱮ ᱵᱟᱵᱚᱱ ᱩᱯᱭᱳᱜᱽ ᱟᱠᱟᱫᱟ᱾ ᱤᱧ ᱵᱤᱞᱟᱹᱛᱤᱧ ᱪᱟᱥ ᱟᱠᱟᱫᱼᱟ, ᱵᱤᱞᱟᱹᱛᱤ ᱟᱹᱠᱷᱨᱤᱧ ᱯᱮ᱾ ᱟᱞᱮ ᱦᱚᱞᱟ ᱢᱟᱦᱫᱮᱨ ᱨᱮᱱᱟᱜ ᱠᱟᱛᱷᱟ, ᱨᱟᱡᱽᱱᱚᱜᱚᱨ ᱨᱮᱱᱟᱜ ᱠᱟᱛᱷᱟ ᱠᱟᱱᱟ, ᱤᱵᱷᱮᱱ ᱥᱟᱨᱟᱭᱠᱮᱞᱟ ᱠᱷᱟᱨᱥᱟᱣᱟ ᱨᱮᱱᱟᱜ ᱠᱟᱛᱷᱟ ᱠᱟᱱᱟ, ᱛᱟᱨᱵᱩᱡᱽ ᱠᱚ ᱪᱟᱥ ᱞᱮᱫᱟ᱾ ᱱᱩᱠᱩ ᱛᱟᱨᱵᱩᱡᱽ ᱚᱠᱟᱨᱮ ᱟᱹᱠᱷᱨᱤᱧᱟ? ᱨᱟᱡᱽᱱᱚᱜᱚᱨ ᱦᱚᱲ ᱢᱟ ᱵᱟᱭ ᱠᱤᱨᱤᱧ ᱫᱟᱲᱮᱭᱟᱜᱼᱟ ᱛᱚ ᱩᱱᱟᱹᱜ ᱰᱷᱮᱨ᱾ ᱩᱱᱠᱩ ᱠᱷᱟᱹᱞᱤ ᱯᱷᱮᱥᱵᱩᱠ, ᱤᱭᱩᱴᱤᱭᱩᱵ ᱨᱮ ᱱᱤᱛᱚᱜ ᱟᱹᱰᱤ ᱜᱟᱱ ᱚᱱᱠᱟ ᱜᱮ ᱜᱨᱩᱯ ᱠᱚᱦᱚᱸ ᱢᱮᱱᱟᱜᱼᱟ, ᱡᱟᱦᱟᱸ ᱞᱮᱠᱟ ᱴᱨᱟᱭᱵᱟᱞ ᱠᱨᱟᱯᱷᱴ ᱢᱤᱫᱴᱤᱡ ᱢᱮᱱᱟᱜᱼᱟ᱾ ᱱᱚᱰᱮ ᱦᱚᱸ ᱟᱹᱵᱤᱱ ᱢᱟᱞ ᱵᱤᱱ ᱰᱟᱞᱟᱣᱟ, ᱚᱴᱳᱢᱮᱴᱤᱠᱞᱤ ᱰᱤᱞᱟᱨ ᱥᱟᱯᱞᱟᱭᱟᱨ ᱡᱮᱛᱮ ᱟᱹᱵᱤᱱ ᱠᱚ ᱥᱚᱢᱯᱚᱨᱠ ᱵᱤᱱᱟ᱾ ᱢᱟᱲᱟᱝ ᱫᱚ ᱚᱱᱠᱟ ᱥᱯᱮᱥ ᱵᱟᱭ ᱛᱟᱦᱮᱸᱜᱼᱟ, ᱡᱟᱦᱟᱸ ᱜᱮ ᱟᱹᱵᱤᱱ ᱵᱤᱱ ᱱᱩᱠᱥᱟᱱ ᱮᱱᱟ, ᱚᱱᱟ ᱞᱟᱹᱜᱤᱫ ᱫᱚ ᱤᱠᱟᱹ ᱵᱚᱱ ᱠᱷᱚᱡᱚᱜᱼᱟ᱾ ᱦᱩᱭ ᱫᱟᱲᱮᱭᱟᱜᱼᱟ ᱟᱹᱵᱤᱱ ᱴᱷᱮᱱ ᱚᱱᱟ ᱯᱞᱟᱱᱤᱝ ᱵᱟᱝ ᱛᱟᱦᱮᱸᱜᱼᱟ᱾ ᱟᱵᱚ ᱱᱚᱣᱟ ᱠᱚᱦᱚᱸ ᱵᱚᱱ ᱞᱟᱹᱭ ᱟᱠᱚ ᱠᱟᱱᱟ ᱠᱚᱲᱟ ᱜᱤᱫᱽᱨᱟᱹ ᱠᱚ, ᱛᱷᱚᱲᱟ ᱥᱟ ᱢᱚᱛᱞᱚᱵ ᱦᱩᱭ ᱫᱟᱲᱮᱭᱟᱜᱼᱟ ᱪᱟᱨᱡᱮᱵᱚᱞ ᱞᱟᱜᱟᱜᱼᱟ ᱭᱟ ᱜᱚᱲᱚ ᱥᱚᱦᱚᱫ ᱞᱮᱠᱟᱛᱮ ᱵᱚᱱ ᱮᱯᱮᱢ ᱠᱟᱱ ᱜᱮᱭᱟ᱾ ᱱᱚᱣᱟ ᱠᱚᱦᱚᱸ ᱵᱚᱱ ᱞᱟᱹᱭ ᱟᱠᱚ ᱠᱟᱱᱟ ᱢᱟᱨᱠᱮᱴ ᱨᱮ ᱪᱮᱫ ᱞᱮᱠᱟᱛᱮ ᱢᱟᱞ ᱵᱚᱱ ᱥᱟᱯᱞᱟᱭᱟ, ᱚᱠᱟ ᱞᱮᱠᱟᱛᱮ ᱢᱟᱞ ᱵᱚᱱ ᱥᱟᱯᱞᱟᱭᱟ, ᱚᱱᱟ ᱨᱮᱱᱟᱜ ᱢᱟᱨᱠᱮᱴᱤᱝ ᱚᱠᱟ ᱞᱮᱠᱟ ᱦᱩᱭᱩᱜᱼᱟ᱾ ᱞᱮᱠᱤᱱ ᱡᱚᱵ ᱛᱚᱠ ᱟᱹᱵᱤᱱᱟᱜ ᱢᱟᱨᱠᱮᱴᱤᱝ ᱵᱟᱝ ᱦᱩᱭᱩᱜᱼᱟ, ᱟᱹᱵᱤᱱᱟᱜ ᱯᱨᱚᱰᱟᱠᱴ ᱡᱟᱦᱟᱸ ᱛᱤᱱᱟᱹᱜ ᱜᱮ ᱵᱮᱥ ᱛᱟᱦᱮᱱ ᱢᱟ, ᱦᱚᱲ ᱵᱟᱲᱟᱭ ᱜᱮ ᱵᱟᱭ ᱵᱟᱲᱟᱭᱟ, ᱮᱱᱠᱷᱟᱱ ᱠᱤᱨᱤᱧᱟ ᱪᱤᱠᱟᱹ? ᱡᱩᱫᱤ ᱢᱟᱨᱠᱮᱴᱤᱝ ᱥᱟᱹᱦᱤ ᱦᱩᱭᱱᱟ, ᱫᱮᱱ ᱡᱟᱦᱟᱸ 300 ᱴᱟᱠᱟ ᱩᱫ ᱵᱤᱱ ᱢᱮᱱᱮᱜᱼᱟ ᱥᱮ, ᱮᱠᱪᱩᱭᱮᱞᱤ ᱩᱫ ᱨᱮᱱᱟᱜ ᱫᱟᱢ ᱠᱟᱱᱟ 450 ᱠᱷᱚᱱ 500 ᱴᱟᱠᱟ ᱟᱵᱚ ᱡᱟᱦᱟᱸ ᱵᱷᱟᱨᱚᱛ ᱵᱷᱤᱛᱤᱨ ᱨᱮ᱾ ᱡᱩᱫᱤ ᱵᱷᱟᱨᱚᱛ ᱠᱷᱚᱱ ᱟᱵᱤᱱ ᱡᱩᱫᱤ ᱵᱟᱦᱨᱮ ᱢᱟᱥᱨᱩᱢ ᱵᱤᱱ ᱤᱫᱤᱭᱟ, ᱟᱢᱮᱨᱤᱠᱟ ᱠᱚ, ᱯᱷᱨᱟᱱᱥ ᱠᱚ, ᱡᱟᱨᱢᱟᱱᱤ ᱠᱚ, ᱚᱴᱳᱢᱮᱴᱤᱠᱞᱤ ᱯᱷᱞᱟᱭᱤᱴ ᱛᱮ ᱟᱠᱚ ᱜᱮᱠᱚ ᱤᱫᱤᱭᱟ, ᱟᱵᱤᱱ ᱫᱚ ᱤᱫᱤ ᱨᱮᱱᱟᱜ ᱫᱚᱨᱠᱟᱨ ᱵᱟᱝ ᱠᱟᱱᱟ᱾ ᱞᱮᱠᱤᱱ ᱵᱟᱲᱟᱭ, ᱩᱱᱠᱩ ᱪᱤᱠᱟᱹ ᱠᱚ ᱵᱟᱲᱟᱭᱟ? ᱚᱱᱟ ᱞᱟᱹᱜᱤᱫ ᱫᱚ ᱟᱵᱤᱱᱟᱜ ᱢᱟᱨᱠᱮᱴᱤᱝ ᱛᱟᱹᱨᱤᱠᱟ ᱥᱟᱹᱦᱤ ᱦᱳᱱᱟ ᱪᱟᱦᱤᱭᱮ᱾ ᱯᱷᱮᱥᱵᱩᱠ, ᱭᱩᱴᱤᱭᱩᱵ, ᱴᱟᱨᱜᱮᱴ ᱫᱟᱲᱮᱭᱟᱜᱼᱟ ᱵᱚᱱ, ᱱᱚᱣᱟ ᱢᱟᱫᱷᱭᱚᱢ ᱛᱮ ᱟᱵᱤᱱ ᱢᱟᱨᱠᱮᱴᱤᱝ ᱵᱤᱱ ᱫᱟᱲᱮᱭᱟᱜᱼᱟ᱾ ᱢᱟᱨᱠᱮᱴᱤᱝ ᱨᱮ ᱩᱯᱭᱳᱜᱽ ᱜᱮ ᱵᱟᱵᱚᱱ ᱩᱯᱭᱳᱜᱽ᱾ ᱛᱮᱦᱮᱧ ᱟᱵᱤᱱ ᱢᱟ ᱵᱟᱲᱟᱭ ᱜᱮ ᱵᱟᱠᱚ ᱵᱟᱲᱟᱭᱟ ᱟᱵᱚᱣᱟᱜ ᱢᱟᱨᱠᱮᱴᱤᱝ, ᱢᱚᱛᱞᱚᱵ ᱟᱵᱚᱣᱟᱜ ᱡᱟᱦᱟᱸ ᱡᱤᱱᱤᱥ ᱠᱟᱱᱟ, ᱡᱟᱦᱟᱸ ᱨᱟᱢᱲᱟ ᱠᱚ, ᱨᱟᱦᱮᱲ ᱠᱚᱵᱚᱱ ᱡᱚᱢᱮᱫ, ᱢᱟᱛᱠᱚᱢ ᱠᱚᱵᱚᱱ ᱡᱚᱢᱟ, ᱢᱟᱛᱠᱚᱢ ᱨᱮᱱᱟᱜ ᱛᱤᱱᱟᱹᱜ ᱰᱤᱢᱟᱱᱰ ᱢᱮᱱᱟᱜᱼᱟ ᱚᱠᱚᱭ ᱦᱚᱸ ᱵᱟᱠᱚ ᱵᱟᱲᱟᱭᱟ᱾ ᱮᱱᱠᱷᱟᱱ ᱡᱟᱦᱟᱸ ᱜᱮ ᱱᱟᱜ ᱯᱨᱚᱰᱟᱠᱴ ᱢᱮᱱᱟᱜᱼᱟ, ᱯᱷᱚᱨᱮᱥᱴ ᱯᱨᱚᱰᱟᱠᱴ ᱠᱚ ᱢᱮᱛᱟᱜᱼᱟ, ᱵᱟᱨᱭᱟ ᱯᱮᱭᱟ ᱯᱨᱚᱰᱟᱠᱴ ᱨᱮ ᱟᱞᱟᱜᱽ ᱟᱞᱟᱜᱽ ᱡᱤᱱᱤᱥ ᱢᱮᱱᱟᱜᱼᱟ᱾ ᱴᱷᱤᱠ ᱜᱮ, ᱯᱷᱚᱨᱮᱥᱴ ᱯᱨᱚᱰᱟᱠᱴ ᱨᱮᱱᱟᱜ ᱟᱞᱟᱜᱽ ᱵᱷᱮᱞᱩ ᱢᱮᱱᱟᱜᱼᱟ, ᱯᱩᱨᱟᱹ ᱣᱟᱨᱞᱰ ᱣᱟᱭᱤᱰ ᱵᱷᱮᱞᱩ ᱢᱮᱱᱟᱜᱼᱟ᱾ ᱤᱥᱠᱮ ᱵᱟᱫ ᱡᱟᱦᱟᱸ ᱯᱨᱚᱰᱟᱠᱴᱤᱵᱷ ᱯᱨᱚᱰᱟᱠᱴ ᱨᱮᱱᱟᱜ ᱵᱷᱤᱱᱟᱹ ᱵᱷᱮᱞᱩ ᱢᱮᱱᱟᱜᱼᱟ, ᱩᱛᱯᱟᱫᱚᱠ ᱡᱟᱦᱟᱸ ᱵᱚᱱ ᱢᱮᱛᱟᱜ ᱠᱟᱱᱟ, ᱱᱮᱪᱟᱨᱟᱞ ᱡᱟᱦᱟᱸ ᱠᱚ ᱢᱮᱛᱟᱜ ᱠᱟᱱᱟ, ᱞᱤᱧ ᱢᱮᱱᱮᱫ ᱠᱮ, ᱥᱚᱨᱤ, ᱫᱚᱦᱲᱟ ᱞᱤᱧ ᱦᱤᱲᱤᱧ ᱮᱱᱟ, ᱚᱱᱟ ᱯᱨᱚᱰᱟᱠᱴ ᱨᱮᱱᱟᱜ ᱟᱞᱟᱜᱽ ᱵᱷᱮᱞᱩ ᱢᱮᱱᱟᱜᱼᱟ᱾ ᱮᱱᱰ ᱡᱮᱱᱮᱴᱤᱠᱟᱞᱤ ᱡᱟᱦᱟᱸ ᱯᱨᱚᱰᱟᱠᱴ ᱦᱤᱡᱩᱜᱼᱟ, ᱚᱱᱟ ᱨᱮᱱᱟᱜ ᱵᱷᱮᱞᱩ ᱢᱮᱱᱟᱜᱼᱟ᱾ ᱤᱥᱠᱮ ᱵᱟᱫ ᱯᱷᱟᱨᱢᱮᱥᱤ ᱣᱟᱞᱟ ᱩᱱᱠᱩᱣᱟᱜ ᱟᱞᱟᱜᱽ ᱟᱞᱟᱜᱽ ᱯᱨᱚᱰᱟᱠᱴ᱾ ᱢᱮᱱᱠᱷᱟᱱ ᱱᱚᱣᱟ ᱨᱮᱱᱟᱜ ᱦᱚᱸ ᱯᱨᱚᱰᱟᱠᱴ ᱢᱟᱨᱠᱮᱴ ᱨᱮ ᱵᱟᱰᱟᱭ ᱫᱚᱨᱠᱟᱨᱚᱜ ᱠᱟᱱᱟ᱾ ᱡᱟᱵ ᱛᱟᱠ ᱢᱟᱨᱠᱮᱴ ᱨᱮ ᱵᱟᱭ ᱵᱟᱰᱟᱭᱟ, ᱟᱹᱵᱤᱱ ᱵᱟᱵᱤᱱ ᱯᱨᱚᱪᱟᱨ ᱯᱨᱚᱥᱟᱨᱟ, ᱟᱨ ᱯᱨᱚᱪᱟᱨ ᱯᱨᱚᱥᱟᱨ ᱨᱮᱱᱟᱜ ᱛᱟᱹᱨᱤᱠᱟ ᱡᱩᱫᱤ ᱵᱟᱵᱤᱱ ᱵᱟᱰᱟᱭᱟ, ᱮᱱᱠᱷᱟᱱ ᱟᱹᱵᱤᱱᱟᱜ ᱡᱟᱦᱟᱸ ᱛᱤᱱᱟᱹᱜ ᱵᱮᱥ ᱜᱮ ᱠᱣᱟᱞᱤᱴᱤ ᱯᱨᱚᱰᱟᱠᱴ ᱛᱟᱦᱮᱱ ᱢᱟ, ᱟᱹᱵᱤᱱᱟᱜ ᱥᱮᱞ ᱟᱣᱩᱴ ᱵᱟᱭ ᱦᱩᱭᱩᱜᱼᱟ, ᱥᱮᱞ ᱟᱣᱩᱴ ᱵᱟᱭ ᱦᱩᱭᱩᱜ ᱠᱟᱱᱟ, ᱯᱨᱚᱯᱷᱤᱴ ᱵᱟᱭ ᱦᱩᱭᱩᱜᱼᱟ, ᱯᱨᱚᱯᱷᱤᱴ ᱵᱟᱭ ᱦᱩᱭᱩᱜ ᱠᱟᱱᱟ, ᱟᱹᱵᱤᱱ ᱫᱚ ᱱᱩᱠᱥᱟᱱ ᱨᱮᱵᱤᱱ ᱪᱟᱞᱟᱜᱼᱟ᱾ ᱛᱚ ᱱᱚᱣᱟ ᱞᱟᱹᱜᱤᱫ ᱠᱚᱫᱚ ᱟᱵᱚ ᱢᱮᱱᱟᱜ ᱵᱚᱱᱟ, ᱡᱳᱜᱟᱡᱳᱜᱽ ᱟᱵᱚᱱ, ᱠᱚᱱᱴᱤᱱᱤᱭᱩ ᱵᱚᱱ ᱜᱟᱞᱢᱟᱨᱟᱜᱼᱟ᱾ ᱟᱹᱰᱤ ᱟᱹᱰᱤ ᱥᱟᱨᱦᱟᱣ ᱟᱹᱵᱤᱱᱟᱜ ᱠᱟᱛᱷᱟ ᱵᱤᱱ ᱫᱚᱦᱚ ᱠᱮᱜᱼᱟ᱾ ᱟᱨ ᱟᱥᱟᱭᱟᱞᱤᱧ ᱪᱷᱳᱴᱟ ᱠᱷᱚᱱ ᱪᱷᱳᱴᱟ ᱵᱤᱡᱽᱱᱮᱥ ᱨᱮ ᱟᱬᱜᱚᱱ ᱢᱟ, ᱡᱮᱛᱮ ᱵᱤᱡᱽᱱᱮᱥ ᱨᱮ ᱟᱬᱜᱚᱱ ᱢᱟ, ᱞᱮᱠᱤᱱ ᱚᱱᱮ ᱵᱟᱠᱚ ᱞᱚᱥ ᱦᱟᱹᱱᱤ ᱦᱩᱭᱩᱜ ᱜᱮᱭᱟ, ᱪᱷᱩᱴᱟᱹᱣ ᱟᱠᱟᱭ ᱛᱟᱦᱮᱱ ᱢᱟ᱾ ᱟᱹᱵᱤᱱ ᱢᱤᱫᱴᱤᱡ ᱯᱨᱮᱨᱚᱱᱟ ᱫᱟᱭᱚᱠ ᱢᱮᱱᱟᱜ, ᱠᱦᱛᱮ ᱦᱮᱸ ᱮᱠ ᱩᱫᱟᱦᱚᱨᱚᱱ ᱨᱮ ᱢᱮᱱᱟᱜᱼᱟ, ᱟᱹᱞᱤᱧᱤᱡ ᱢᱮᱱᱴᱚᱨ ᱡᱟᱦᱟᱸᱭ ᱠᱟᱱᱟᱭ, ᱡᱟᱦᱟᱸᱭ ᱟᱹᱞᱤᱧᱤᱡ ᱮᱰᱵᱷᱟᱭᱡᱟᱨ ᱠᱟᱱᱟᱭ, ᱩᱱᱤ ᱱᱚᱣᱟᱭ ᱢᱮᱱᱟ, उदाहरण बताने की जरूरत नहीं है, हमें उदाहरण बनने की जरूरत है, क्योंकि हम हमेशा से दूसरे का उदाहरण बताते हैं, अपना कोई भी हम कुछ काम नहीं किया ताकि हम लोगों को बता सकें। ᱮᱱᱠᱷᱟᱱ ᱟᱵᱚ ᱱᱤᱛᱚᱜ ᱫᱚ ᱱᱚᱝᱠᱟ ᱠᱟᱱᱟ, उदाहरण बनने की जरूरत है। उदाहरण बनोगे तब जब आप नुकसान होगे, सीखोगे। ᱵᱟᱠᱚ ᱢᱮᱱᱟ, ᱜᱤᱫᱽᱨᱟᱹ ᱫᱚᱭ ᱛᱟᱲᱟᱢ ᱠᱷᱟᱱ ᱴᱷᱚᱬᱮ ᱦᱚᱸ ᱯᱩᱴᱩᱨᱚᱜ ᱜᱮᱭᱟ, ᱠᱟᱹᱴᱩᱵ ᱦᱚᱸ ᱛᱚᱦᱚᱫᱚᱜ ᱜᱮᱭᱟ, ᱢᱚᱞᱚᱝ ᱦᱚᱸᱭ ᱯᱷᱚᱨᱚᱜ ᱜᱮᱭᱟ᱾ ᱮᱱᱠᱷᱟᱱ ᱱᱚᱝᱠᱟ ᱱᱚᱝᱠᱟ ᱛᱮᱜᱮ ᱪᱮᱫᱚᱜ ᱟᱹᱵᱤᱱ, ᱟᱨ ᱱᱤᱛᱚᱜ ᱪᱮᱫ ᱪᱮᱫ ᱛᱮᱜᱮ ᱦᱤᱡᱩᱜ ᱠᱟᱱ ᱫᱤᱱ ᱟᱹᱵᱤᱱ ᱜᱮ ᱱᱟᱦᱟᱜ ᱵᱤᱱ ᱜᱟᱭᱤᱰ ᱠᱚᱣᱟ᱾ ᱡᱟᱦᱟᱸ ᱜᱮ ᱟᱹᱵᱤᱱᱟᱜ ᱮᱠᱥᱯᱤᱨᱤᱭᱮᱱᱥ ᱦᱩᱭᱩᱜᱼᱟ ᱡᱤᱵᱚᱱ ᱨᱮ, ᱱᱚᱣᱟ ᱜᱮ ᱯᱷᱟᱭᱫᱟ ᱮᱢᱟ᱾ ᱪᱚᱞᱚ, ᱟᱹᱰᱤ ᱟᱹᱰᱤ ᱥᱟᱨᱦᱟᱣ᱾ ᱟᱫᱚ ᱢᱟᱥᱮ ᱥᱚᱢᱚᱭ ᱠᱚ ᱯᱩᱨᱟᱹᱣ ᱤᱫᱤᱜ ᱠᱟᱱᱟ, 10 ᱵᱟᱡᱮ ᱵᱚᱱ ᱢᱩᱪᱟᱹᱫᱟ, ᱟᱫᱚ 40 ᱨᱮ 20 ᱢᱤᱱᱤᱴ ᱥᱟᱨᱮᱡ ᱟᱠᱟᱱᱟ᱾ 20 ᱢᱤᱱᱤᱴ ᱵᱷᱤᱛᱤᱨ ᱨᱮ ᱡᱩᱫᱤ ᱡᱟᱦᱟᱸᱭ ᱠᱚ ᱨᱚᱲ ᱥᱟᱱᱟᱭᱮᱫ ᱵᱚᱱᱟ, ᱮᱱᱠᱷᱟᱱ ᱠᱟᱛᱷᱟ ᱵᱚᱱ ᱫᱚᱦᱚᱭᱟ, ᱟᱨ ᱵᱟᱠᱷᱟᱱ ᱵᱟᱹᱭ ᱵᱟᱹᱭᱛᱮ ᱠᱚᱱᱠᱞᱩᱡᱚᱱ ᱥᱮᱫ ᱵᱚᱱ ᱟᱬᱜᱚᱱᱟ᱾ ᱤᱵᱷᱮᱱ ᱱᱚᱣᱟ ᱨᱮᱱᱟᱝ ᱡᱟᱦᱟᱸ ᱯᱨᱚᱥᱮᱥᱤᱝ ᱟᱵᱚᱣᱟᱜ ᱛᱟᱹᱨᱤᱠᱟ ᱢᱮᱱᱟᱜᱼᱟ ᱜᱚᱲᱚ ᱥᱚᱦᱚᱫ ᱨᱮᱱᱟᱝ, ᱯᱷᱤᱡᱤᱠᱟᱞ ᱢᱩᱵᱷᱢᱮᱱᱴ ᱨᱮ ᱚᱠᱟ ᱞᱮᱠᱟ ᱵᱚᱱ ᱜᱚᱲᱚ ᱫᱟᱲᱮᱭᱟᱠᱚᱣᱟ, ᱯᱷᱟᱭᱱᱟᱱᱥᱤᱭᱟᱞ ᱢᱩᱵᱷᱢᱮᱱᱴ ᱨᱮ ᱚᱠᱟ ᱞᱮᱠᱟ ᱵᱚᱱ ᱜᱚᱲᱚ ᱫᱟᱲᱮᱭᱟᱠᱚᱣᱟ, ᱤᱥᱠᱮ ᱵᱟᱫ ᱢᱟᱱᱥᱤᱠ ᱡᱟᱦᱟᱸ ᱵᱚᱱ ᱢᱮᱱᱮᱫ ᱵᱳᱫᱷᱤᱠ ᱵᱤᱪᱟᱹᱨ ᱛᱮ ᱚᱠᱟ ᱞᱮᱠᱟ ᱠᱚᱲᱟ ᱜᱤᱫᱽᱨᱟᱹ ᱠᱚ ᱵᱤᱡᱽᱱᱮᱥ ᱨᱮ ᱠᱟᱹᱢᱤ ᱨᱮᱵᱚᱱ ᱜᱚᱲᱚ ᱫᱟᱲᱮᱭᱟᱠᱚᱣᱟ, ᱱᱚᱣᱟ ᱠᱚ ᱳᱯᱮᱱ ᱜᱮᱭᱟ᱾ ᱢᱳᱵᱟᱭᱤᱞ ᱛᱮᱵᱚᱱ ᱥᱚᱢᱯᱚᱨᱠ, ᱣᱟᱴᱥᱮᱯ ᱛᱮ, ᱤᱵᱷᱮᱱ ᱱᱚᱰᱮ ᱢᱤᱫᱴᱤᱡ ᱞᱤᱝᱠ ᱞᱤᱧ ᱰᱟᱞᱟᱣ ᱟᱠᱟᱫᱼᱟ, ᱛᱤᱞᱠᱟᱹ ᱦᱩᱞ ᱞᱤᱰᱟᱨᱥ ᱨᱮᱱᱟᱜ ᱞᱤᱝᱠ ᱠᱟᱱᱟ᱾ ᱱᱩᱠᱩ ᱠᱚᱲᱟ ᱜᱤᱫᱽᱨᱟᱹ ᱠᱚ ᱵᱷᱟᱨᱚᱛ ᱫᱤᱥᱚᱢ ᱨᱮᱱ ᱟᱵᱚᱨᱮᱱ ᱠᱚᱲᱟ ᱠᱚ ᱢᱮᱱᱟᱜ ᱠᱚᱣᱟ, ᱱᱩᱠᱩ ᱠᱚ ᱡᱟᱛᱮ ᱟᱹᱛᱩ ᱨᱮᱱᱟᱜ ᱡᱤᱢᱢᱮᱫᱟᱨᱤ, ᱨᱮᱥᱯᱚᱱᱥᱤᱵᱤᱞᱤᱴᱤ ᱚᱠᱟ ᱞᱮᱠᱟᱛᱮ ᱠᱚ ᱦᱟᱛᱟᱣᱟ, ᱢᱤᱫᱴᱤᱡ ᱜᱤᱫᱽᱨᱟᱹ ᱪᱮᱠᱟ ᱞᱮᱠᱟᱛᱮ ᱰᱤᱥᱤᱯᱞᱤᱱ ᱨᱮ ᱦᱤᱡᱩᱜ ᱟᱭ, ᱱᱚᱣᱟ ᱠᱚᱦᱚᱸ ᱵᱚᱱ ᱠᱟᱹᱢᱤ ᱠᱟᱱᱟ᱾ ᱠᱳᱥᱤᱥᱮᱜᱼᱟ ᱵᱚᱱ, ᱰᱤᱥᱤᱯᱞᱤᱱ ᱵᱟᱝᱠᱷᱟᱱ ᱢᱤᱫᱴᱤᱡ ᱥᱟᱠᱥᱮᱥ ᱫᱚ ᱵᱟᱢ ᱫᱟᱲᱮᱭᱟᱜᱼᱟ᱾ ᱟᱵᱚ ᱛᱟᱞᱟᱨᱮ ᱥᱚᱝᱠᱚᱨ ᱫᱟᱫᱟ ᱛᱤᱠᱤᱱ ᱛᱤ ᱠᱤᱱ ᱛᱩᱞ ᱟᱠᱟᱫᱼᱟ, ᱫᱟᱫᱟ ᱛᱤᱠᱤᱱ ᱴᱷᱮᱱ ᱞᱤᱧ ᱱᱮᱦᱚᱨᱚᱜᱼᱟ, ᱢᱟ ᱟᱹᱵᱤᱱ ᱦᱚᱸ ᱢᱤᱫ ᱵᱟᱨ ᱠᱟᱛᱷᱟ ᱵᱤᱱ ᱫᱚᱦᱚᱭᱟ᱾ ᱥᱚᱝᱠᱚᱨ ᱫᱟ᱾ ᱟᱹᱰᱤ ᱨᱟᱹᱥᱠᱟᱹ ᱟᱨ ᱟᱹᱰᱤ ᱜᱟᱹᱦᱤᱨ ᱨᱚᱲ ᱠᱚᱯᱮ ᱢᱮᱱᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱫᱚ ᱟᱹᱞᱤᱧ ᱢᱟᱲᱟᱝ ᱤᱧ ᱫᱚ ᱱᱤᱭᱟᱹᱧ ᱨᱤᱠᱩᱭᱮᱥᱴᱚᱜᱼᱟ ᱵᱟᱹᱵᱩ, ᱟᱵᱚ ᱰᱚᱠᱴᱚᱨ ᱡᱤ ᱥᱤ ᱠᱤᱥᱠᱩ ᱢᱮᱱᱟᱭ ᱛᱟᱵᱚᱱᱟ ᱞᱚᱠᱷᱱᱚᱣ ᱠᱷᱚᱱ, ᱟᱹᱰᱤ ᱥᱤᱱᱤᱭᱟᱨ ᱥᱟᱭᱮᱱᱴᱤᱥᱴ ᱠᱟᱱᱟᱭ, ᱩᱱᱤ ᱯᱟᱞᱮᱫ ᱢᱮᱱ ᱥᱟᱱᱟᱭᱮ ᱠᱟᱱᱟ, ᱤᱱᱟᱹ ᱯᱚᱨᱮ ᱟᱹᱞᱤᱧ ᱦᱟᱸᱜ ᱢᱤᱫ ᱵᱟᱨ ᱠᱟᱛᱷᱟ ᱞᱤᱧ ᱢᱮᱱᱟ᱾ ᱪᱚᱞᱚ, ᱟᱹᱰᱤ ᱟᱹᱰᱤ ᱥᱟᱨᱦᱟᱣ᱾ ᱰᱚᱠᱴᱚᱨ ᱠᱤᱥᱠᱩ, ᱯᱞᱤᱡ᱾ ᱢᱤᱭᱩᱴ ᱚᱪᱚᱜ ᱵᱤᱱ ᱫᱟᱫᱟ, ᱰᱚᱠᱴᱚᱨ ᱠᱤᱥᱠᱩ ᱜᱚᱢᱠᱮ ᱫᱟᱫᱟ, ᱢᱤᱭᱩᱴ ᱚᱪᱚᱜ ᱵᱤᱱ, ᱢᱤᱭᱩᱴ ᱠᱟᱱᱟ᱾ ᱰᱚᱠᱴᱚᱨ ᱥᱟᱦᱮᱵ, ᱟᱱᱢᱤᱭᱩᱴᱚᱜ ᱵᱤᱱ, ᱟᱱᱢᱤᱭᱩᱴᱚᱜ ᱵᱤᱱ᱾ ᱦᱮᱸ, ᱦᱮᱸ, ᱴᱷᱤᱠ ᱜᱮᱭᱟ᱾ ᱟᱪᱪᱷᱟ, ᱵᱟᱠᱷᱟᱱ ᱟᱢ ᱜᱮ ᱢᱤᱭᱩᱴ, ᱟᱱᱢᱤᱭᱩᱴ ᱢᱮᱥᱮ, ᱥᱩᱠᱩᱢᱟᱨ᱾ ᱟᱸᱡᱚᱢᱚᱜ ᱠᱟᱱᱟ? ᱟᱸᱡᱚᱢᱚᱜ ᱠᱟᱱᱟ ᱥᱮ ᱵᱟᱝ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱪᱪᱷᱟ, ᱢᱟ ᱡᱚᱦᱟᱨ ᱜᱮ᱾ ᱤᱧ ᱫᱚ ᱦᱟᱸᱜ ᱰᱚᱠᱴᱚᱨ ᱠᱤᱥᱠᱩ ᱠᱟᱹᱱᱟᱹᱧ, ᱜᱚᱱᱮᱥ ᱪᱚᱸᱫᱽᱨᱚ ᱠᱤᱥᱠᱩ ᱠᱟᱹᱱᱟᱹᱧ, ᱵᱟᱝᱜᱟᱞ ᱨᱮ ᱛᱤᱧ ᱚᱲᱟᱜ ᱟᱨ ᱞᱟᱠᱷᱱᱳ ᱨᱤᱧ ᱠᱟᱹᱢᱤ ᱦᱚᱨᱟᱭᱟ᱾ ᱞᱟᱠᱷᱱᱳ ᱨᱮ ᱤᱧ ᱫᱚ ᱪᱤᱯ ᱥᱟᱭᱮᱱᱴᱤᱥᱴ ᱟᱨ ᱯᱨᱚᱯᱷᱮᱥᱟᱨ ᱠᱟᱹᱱᱟᱹᱧ᱾ ᱟᱨ ᱠᱟᱹᱯᱷᱤᱧ ᱪᱟᱨᱪᱟᱭᱟ, ᱛᱤᱦᱤᱧ ᱢᱮᱱᱛᱮ ᱫᱚ ᱵᱟᱝ, ᱤᱧ ᱥᱴᱩᱰᱮᱱᱴ ᱟᱢᱚᱞ ᱠᱷᱚᱱ ᱜᱤᱧ ᱪᱟᱨᱪᱟᱭᱟ, ᱠᱟᱨᱤᱵ ᱠᱟᱨᱤᱵ 1980 ᱥᱟᱞ ᱠᱷᱚᱱ᱾ ᱛᱚ ᱥᱚᱢᱟᱡᱽ ᱪᱮᱫ ᱞᱮᱠᱟᱛᱮ ᱵᱚᱫᱞᱟᱣ ᱮᱱᱟ, ᱪᱮᱫ ᱞᱮᱠᱟᱛᱮ ᱥᱚᱢᱟᱡᱽ ᱞᱟᱦᱟ ᱪᱟᱞᱟᱣ ᱮᱱᱟ, ᱪᱮᱫ ᱞᱮᱠᱟᱛᱮ ᱱᱚᱣᱟ ᱠᱚ ᱡᱤᱱᱤᱥ ᱫᱚ ᱟᱹᱰᱤ, ᱛᱤᱦᱤᱧ ᱫᱚ ᱵᱟᱹᱧ ᱟᱞᱳᱪᱚᱱᱟᱭᱮᱫᱟ, ᱠᱤᱱᱛᱩ ᱢᱤᱫᱴᱟᱝ ᱡᱤᱱᱤᱥ ᱤᱧ ᱧᱮᱞ ᱟᱠᱟᱫᱟ ᱡᱟᱦᱟᱱ ᱡᱤᱱᱤᱥ ᱜᱮ, ᱡᱮᱢᱚᱱ ᱱᱩᱠᱩ ᱠᱤᱪᱷᱩ ᱦᱚᱲ ᱠᱚ ᱟᱞᱳᱪᱚᱱᱟ ᱠᱮᱫᱟ, ᱱᱚᱣᱟ ᱫᱚ ᱟᱹᱰᱤ ᱵᱮᱥ ᱡᱤᱱᱤᱥ ᱠᱟᱱᱟ ᱡᱮ ᱠᱳᱱᱳ ᱡᱤᱱᱤᱥ ᱥᱟᱠᱥᱮᱥ ᱧᱟᱢ ᱠᱚᱨᱛᱮ ᱜᱮᱞᱮ ᱢᱤᱫᱴᱟᱝ ᱰᱤᱥᱤᱯᱞᱤᱱ ᱫᱚᱨᱠᱟᱨ ᱛᱟᱢᱟ᱾ ᱟᱫᱚ ᱚᱱᱟ ᱰᱤᱥᱤᱯᱞᱤᱱ ᱟᱵᱚᱣᱟᱜ ᱡᱤᱱᱫᱮᱜᱤ ᱨᱮ ᱟᱹᱜᱩᱭ ᱦᱩᱭᱩᱜ ᱛᱟᱵᱚᱱᱟ᱾ ᱡᱮ ᱰᱤᱥᱤᱯᱞᱤᱱ ᱡᱩᱫᱤ ᱵᱟᱝ ᱛᱟᱦᱮᱱᱟ, ᱮᱱᱠᱷᱟᱱ ᱵᱟᱵᱚᱱ ᱟᱹᱜᱩ ᱫᱟᱲᱮᱭᱟᱜᱼᱟ᱾ ᱟᱫᱚ ᱤᱧ ᱠᱚᱛᱮᱠ ᱜᱩᱞᱟᱹ ᱡᱤᱱᱤᱥ ᱢᱤᱫᱴᱟᱝ ᱵᱟᱨᱭᱟ ᱥᱚᱢᱟᱡᱽ ᱵᱚᱫᱞᱟᱣ ᱞᱟᱹᱜᱤᱫ ᱛᱮ ᱤᱧᱟᱹᱜ ᱟᱞᱟᱫᱟ ᱤᱧ ᱠᱤᱪᱷᱩᱧ ᱪᱤᱱᱛᱟᱹ ᱵᱷᱟᱵᱽᱱᱟ ᱟᱠᱟᱫᱟ, ᱡᱟᱦᱟᱸ ᱫᱚ ᱱᱚᱣᱟ ᱠᱚ ᱡᱤᱱᱤᱥ ᱵᱚᱱ ᱪᱤᱱᱛᱟᱹ ᱵᱷᱟᱵᱽᱱᱟ ᱫᱟᱲᱮᱭᱟᱜᱼᱟ᱾ ᱡᱮᱢᱚᱱ ᱟᱛᱳ ᱚᱲᱟᱜ ᱨᱮ ᱟᱵᱚᱣᱟᱜ ᱞᱟᱭᱵᱨᱮᱨᱤ ᱵᱟᱝ ᱛᱟᱦᱮᱱ ᱛᱟᱵᱚᱱᱟ᱾ ᱟᱫᱚ ᱞᱟᱭᱵᱨᱮᱨᱤ ᱨᱮᱫᱚ ᱡᱮᱢᱚᱱ ᱦᱟᱹᱠᱩ ᱪᱟᱥ ᱥᱚᱢᱵᱚᱱᱫᱷᱮ ᱵᱳᱭ ᱧᱟᱢᱚᱜᱼᱟ, ᱯᱤᱥᱤᱠᱟᱞᱪᱟᱨ ᱥᱚᱢᱵᱚᱱᱫᱷᱮ, ᱚᱱᱠᱟᱜᱮ ᱥᱚᱵᱽᱡᱤ ᱪᱟᱥ ᱥᱚᱢᱵᱚᱱᱫᱷᱮ ᱵᱳᱭ ᱧᱟᱢᱚᱜᱼᱟ᱾ ᱟᱫᱚ ᱱᱚᱣᱟ ᱠᱚ ᱵᱳᱭ ᱯᱟᱲᱦᱟᱣ ᱞᱮᱠᱷᱟᱱ ᱫᱚ, ᱟᱨ ᱱᱚᱜᱼᱚᱭ ᱡᱮᱢᱚᱱ ᱢᱟᱨᱠᱮᱴᱤᱝ ᱡᱟᱦᱟᱸ ᱵᱚᱱ ᱞᱟᱹᱭᱫᱟ, ᱦᱚᱭᱛᱳ ᱥᱩᱠᱩᱢᱟᱨ ᱵᱟᱹᱵᱩᱭ ᱵᱟᱲᱟᱭᱟ, ᱡᱩᱢᱤᱫ ᱨᱮᱱ ᱢᱮᱱᱮᱡᱟᱨ ᱠᱚᱠᱚ ᱵᱟᱲᱟᱭᱟ, ᱠᱤᱱᱛᱩ ᱡᱚᱛᱚ ᱦᱚᱲ ᱫᱚ ᱵᱟᱠᱚ ᱵᱟᱲᱟᱭᱟ᱾ ᱟᱫᱚ ᱟᱛᱳ ᱚᱲᱟᱜ ᱨᱮ ᱡᱩᱫᱤ ᱟᱵᱚ ᱡᱮᱢᱚᱱ ᱜᱟᱶᱛᱟ ᱛᱟᱦᱮᱱ ᱛᱟᱵᱚᱱᱟ, ᱚᱱᱟ ᱜᱟᱶᱛᱟ ᱨᱮ ᱠᱤᱪᱷᱩ ᱵᱳᱭ ᱡᱩᱫᱤ ᱵᱚᱱ ᱫᱚᱦᱚᱭᱟ, ᱵᱤᱥᱮᱥ ᱫᱚ ᱵᱟᱝ, 5-10 ᱦᱟᱡᱟᱨ ᱴᱟᱠᱟ ᱨᱮᱱᱟᱜ ᱡᱩᱫᱤ ᱵᱳᱭ ᱵᱚᱱ ᱠᱤᱨᱤᱧᱟ, ᱥᱟᱯᱷᱤᱥᱤᱭᱮᱱᱴ ᱵᱳᱭ ᱦᱩᱭᱩᱜᱼᱟ᱾ ᱟᱫᱚ ᱵᱳᱭ ᱦᱩᱭᱩᱜ ᱠᱟᱱᱟ, ᱱᱚᱞᱮᱡᱽ ᱫᱚ ᱦᱩᱭᱩᱜ ᱠᱟᱱᱟ ᱱᱚᱝᱠᱟᱱ ᱡᱤᱱᱤᱥ ᱠᱟᱱᱟ, ᱱᱚᱞᱮᱡᱽ ᱵᱟᱹᱱᱩᱜ ᱠᱷᱟᱹᱛᱤᱨ ᱛᱮᱜᱮ ᱟᱵᱚ ᱛᱮᱦᱮᱧ ᱵᱚᱱ ᱦᱟᱞᱮ ᱰᱟᱞᱮ ᱠᱟᱱᱟ᱾ ᱟᱫᱚ ᱡᱟᱦᱟᱸ ᱞᱮᱠᱟ ᱛᱮᱜᱮ ᱚᱱᱟ ᱱᱚᱞᱮᱡᱽ ᱟᱵᱚ ᱥᱳᱥᱟᱭᱴᱤ ᱨᱮ, ᱥᱟᱶᱛᱟ ᱱᱤᱭᱮ ᱜᱮ ᱦᱳᱠ, ᱡᱚᱢᱤ ᱡᱟᱭᱜᱟ ᱪᱮᱫ ᱞᱮᱠᱟ ᱵᱚᱱ ᱵᱷᱮᱜᱟᱨᱚᱜ, ᱚᱱᱟᱭ ᱞᱟᱹᱭ ᱠᱮᱫᱟ, ᱠᱟᱹᱴᱤᱡ ᱠᱷᱟᱹᱰᱭᱟᱹᱣ ᱡᱚᱢᱤ ᱵᱚᱱ ᱠᱚᱨᱟᱣ ᱦᱳᱠ, ᱟᱵᱚᱣᱟᱜ ᱥᱚᱢᱟᱡᱽ ᱥᱚᱝᱥᱟᱨ ᱨᱮ ᱦᱳᱠ, ᱠᱤᱝᱵᱟ ᱟᱵᱚᱣᱟᱜ ᱠᱟᱹᱴᱤᱡ ᱠᱟᱹᱴᱤᱡ ᱞᱟᱹᱭ ᱞᱮᱴᱷᱟᱣ ᱪᱮᱫ ᱞᱮᱠᱟᱛᱮ ᱡᱟᱦᱟᱱ ᱵᱟᱯᱞᱟ ᱨᱮ ᱵᱤᱦᱟᱹ ᱨᱮ ᱵᱚᱱ ᱞᱟᱹᱲᱦᱟᱹᱭ ᱜᱚᱫᱚᱜᱼᱟ᱾ ᱛᱚ ᱱᱚᱣᱟ ᱠᱚ ᱡᱤᱱᱤᱥ ᱪᱮᱫ ᱞᱮᱠᱟᱛᱮ ᱵᱚᱫᱞᱟᱣ ᱦᱤᱡᱩᱜᱼᱟ, ᱚᱱᱟ ᱵᱚᱫᱞᱟᱣ ᱫᱚ ᱵᱳᱭᱮᱨ ᱢᱟᱫᱽᱫᱷᱚᱢ ᱛᱮ, ᱱᱚᱞᱮᱡᱮᱨ ᱢᱟᱫᱽᱫᱷᱚᱢ ᱛᱮ ᱦᱩᱭᱩᱜᱼᱟ᱾ ᱟᱫᱚ ᱢᱚᱡᱽ ᱢᱚᱡᱽ ᱵᱳᱭ, ᱡᱮᱢᱚᱱ ᱩᱲᱤᱥᱥᱟ ᱨᱮᱱ ᱡᱟᱦᱟᱸᱭ ᱠᱚᱠᱚ ᱞᱮᱠᱷᱚᱠ ᱠᱟᱱᱟ ᱠᱚ, ᱩᱲᱤᱭᱟᱹ ᱤᱭᱟᱹ ᱠᱚ, ᱵᱤᱦᱟᱨ ᱠᱷᱟᱱ ᱫᱚ ᱦᱤᱱᱫᱤ ᱢᱮ ᱞᱮᱠᱷᱚᱠ, ᱛᱚ ᱵᱮᱝᱜᱚᱞ ᱨᱮ᱾ ᱟᱫᱚ 5 ᱠᱷᱚᱱ 10 ᱦᱟᱡᱟᱨ ᱴᱟᱠᱟ ᱨᱮᱱᱟᱜ ᱵᱳᱭ ᱡᱩᱫᱤ ᱵᱚᱱ ᱦᱟᱛᱟᱣ ᱫᱟᱲᱮᱭᱟᱜᱼᱟ ᱟᱛᱳ ᱚᱲᱟᱜ ᱨᱮ, ᱡᱟᱦᱟᱸ ᱠᱚ ᱞᱟᱭᱵᱨᱮᱨᱤ ᱵᱚᱱ ᱵᱮᱱᱟᱣ ᱫᱟᱲᱮᱭᱟᱜᱼᱟ, ᱚᱱᱟ ᱫᱚ ᱟᱹᱰᱤ ᱵᱷᱟᱜᱮᱭᱟ᱾ ᱟᱹᱞᱤᱧ ᱵᱟᱝᱜᱟᱞ ᱨᱮ ᱛᱟᱦᱮᱸ ᱠᱟᱛᱮ ᱤᱧ ᱧᱮᱞ ᱠᱟᱜ ᱠᱚᱣᱟᱹᱧ, ᱫᱤᱠᱩ ᱠᱚ ᱨᱟᱢᱟᱭᱚᱱ ᱢᱚᱦᱟᱵᱷᱟᱨᱚᱛ ᱥᱤᱛᱩᱝ ᱫᱤᱱ ᱠᱩᱲᱤ ᱦᱚᱯᱚᱱ ᱠᱚ 10 ᱡᱚᱱ ᱠᱚ ᱦᱚᱦᱚ ᱟᱹᱜᱩ ᱠᱟᱛᱮ ᱠᱚ ᱯᱟᱲᱦᱟᱣ ᱠᱚᱣᱟ᱾ ᱢᱤᱫ ᱦᱚᱲᱮ ᱯᱟᱲᱦᱟᱣᱟ, ᱡᱟᱦᱟᱸᱭ ᱦᱟᱭ ᱥᱠᱩᱞ ᱢᱟᱥᱴᱟᱨ ᱠᱟᱱᱟ, ᱩᱱᱤ ᱯᱟᱲᱦᱟᱣ ᱠᱟᱛᱮ ᱵᱩᱡᱷᱟᱹᱣ ᱠᱚᱣᱟ ᱨᱟᱢᱟᱭᱚᱱ ᱫᱚ ᱱᱚᱝᱠᱟ ᱠᱟᱱᱟ, ᱱᱚᱣᱟ ᱨᱮᱱᱟᱜ ᱜᱩᱱ ᱫᱚ ᱪᱮᱫ ᱠᱟᱱᱟ᱾ ᱟᱫᱚ ᱟᱵᱚᱣᱟᱜ ᱥᱳᱥᱟᱭᱴᱤ ᱫᱚ ᱚᱱᱠᱟ ᱞᱮᱠᱟ ᱫᱚ ᱵᱟᱹᱱᱩᱜ ᱡᱮ ᱠᱩᱲᱤ ᱦᱚᱯᱚᱱ ᱵᱚᱱ ᱯᱟᱲᱦᱟᱣ ᱠᱚᱣᱟ ᱵᱚᱱ, ᱵᱩᱡᱷᱟᱹᱣ ᱠᱚᱣᱟ ᱵᱚᱱ᱾ ᱟᱵᱚ ᱢᱟ ᱦᱟᱴ ᱯᱟᱛᱟ ᱡᱟᱛᱨᱟ ᱯᱚᱨᱚᱵᱽ ᱨᱟᱹᱥᱠᱟᱹ ᱥᱮᱱ ᱜᱮ ᱵᱮᱥᱤ ᱵᱚᱱ ᱛᱟᱦᱮᱱᱟ᱾ ᱟᱨ ᱱᱚᱣᱟ ᱦᱟᱴ ᱯᱟᱛᱟ ᱯᱚᱨᱚᱵᱽ ᱨᱟᱹᱥᱠᱟᱹ ᱨᱮᱵᱚᱱ ᱛᱟᱦᱮᱱ ᱠᱷᱟᱹᱛᱤᱨ ᱛᱮ ᱟᱵᱚᱣᱟᱜ ᱚᱱᱟ ᱰᱤᱥᱤᱯᱞᱤᱱ ᱞᱟᱭᱤᱯᱷ ᱡᱟᱦᱟᱸ, ᱚᱱᱟ ᱫᱚ ᱟᱹᱰᱤ ᱜᱟᱱ ᱤᱭᱟᱹᱣ ᱠᱟᱱᱟ, ᱵᱟᱹᱱᱩᱜ ᱛᱟᱵᱚᱱᱟ᱾ ᱟᱫᱚ ᱡᱚᱠᱷᱚᱱ ᱜᱮ ᱤᱧ ᱧᱮᱞ ᱠᱟᱜ ᱠᱚᱣᱟᱹᱧ, ᱤᱧ ᱦᱚᱧ ᱛᱟᱦᱮᱸ ᱠᱟᱱᱟ ᱡᱚᱠᱷᱚᱱ ᱠᱚᱞᱮᱡᱽ ᱠᱚᱨᱮ, ᱛᱚ ᱩᱱᱠᱩ ᱜᱤᱫᱽᱨᱟᱹ ᱠᱚ ᱵᱷᱟᱞᱤ ᱵᱷᱟᱜᱤ ᱠᱚᱞᱮᱡᱽ ᱨᱮ ᱯᱟᱲᱦᱟᱜ ᱨᱮᱱᱟᱜ ᱥᱩᱡᱳᱜᱽ ᱵᱚᱱ ᱧᱟᱢ ᱞᱮᱫᱟ ᱠᱚ᱾ ᱡᱮᱢᱚᱱ ᱵᱟᱸᱠᱩᱲᱟ ᱠᱷᱨᱤᱥᱪᱟᱱ ᱠᱚᱞᱮᱡᱽ ᱟᱹᱰᱤ ᱵᱮᱥᱴ ᱚᱯᱷ ᱵᱮᱥᱴ ᱠᱟᱱᱟ᱾ ᱟᱫᱚ ᱚᱱᱠᱟ ᱞᱮᱠᱟ ᱵᱟᱠᱚ ᱯᱟᱲᱦᱟᱣᱟ᱾ ᱛᱤᱦᱤᱧ ᱚᱞᱚᱜ ᱯᱟᱲᱦᱟᱣ ᱱᱚᱝᱠᱟ ᱡᱩᱜᱽ ᱠᱟᱱᱟ, ᱚᱞᱚᱜ ᱯᱟᱲᱦᱟᱣ ᱵᱟᱫ ᱫᱤᱭᱮ ᱫᱚ ᱠᱳᱱᱳ ᱜᱮ ᱟᱢ ᱫᱚ ᱯᱟᱲᱦᱟᱣ ᱪᱟᱹᱠᱨᱤ ᱟᱨ ᱵᱟᱢ ᱪᱟᱹᱠᱨᱤ, ᱪᱟᱥ ᱟᱨ ᱵᱟᱢ ᱪᱟᱥ, ᱚᱱᱟ ᱫᱚ ᱟᱢᱟᱜ ᱯᱟᱲᱦᱟᱣ ᱫᱚ ᱟᱹᱰᱤ ᱞᱟᱹᱠᱛᱤᱭᱟᱱ ᱡᱤᱱᱤᱥ ᱠᱟᱱᱟ᱾ ᱚᱱᱟ ᱯᱟᱲᱦᱟᱣ ᱫᱚ ᱚᱲᱟᱜ ᱨᱮ ᱚᱱᱟ, ᱦᱮᱸ, ᱟᱢᱟᱜ ᱞᱮᱠᱟᱱ ᱵᱳᱭ ᱯᱟᱲᱦᱟᱣ ᱢᱮ, ᱟᱢ ᱫᱚ ᱚᱱᱠᱟ ᱞᱮᱠᱟ ᱵᱮᱯᱟᱨ ᱫᱚ, ᱦᱟᱹᱠᱩ ᱪᱟᱥ ᱥᱚᱢᱵᱚᱱᱫᱷᱮ ᱵᱳᱭ ᱯᱟᱲᱦᱟᱣ ᱢᱮ, ᱪᱟᱥ᱾ ᱟᱫᱚ ᱯᱮᱭᱟ ᱡᱤᱱᱤᱥ ᱤᱧ ᱧᱮᱞ ᱠᱟᱫᱟ, ᱵᱟᱨᱭᱟ ᱯᱮᱭᱟ ᱡᱤᱱᱤᱥ ᱤᱧᱟᱹᱜ ᱦᱚᱸ ᱱᱚᱣᱟ ᱠᱚ ᱠᱚᱨᱟᱣ ᱜᱟᱱᱚᱜᱼᱟ᱾ ᱡᱮᱢᱚᱱ ᱟᱵᱚ ᱫᱤᱥᱚᱢ ᱨᱮ ᱡᱮᱢᱚᱱ ᱵᱟᱨ ᱫᱷᱟᱣ ᱵᱚᱱ ᱪᱟᱥᱟ, ᱪᱟᱥ ᱠᱟᱹᱢᱤ ᱨᱮᱵᱚᱱ ᱵᱮᱥᱛᱚ ᱵᱚᱱ ᱛᱟᱦᱮᱱᱟ᱾ ᱢᱤᱫᱴᱟᱝ ᱫᱚ ᱦᱩᱭᱩᱜ ᱠᱟᱱᱟ ᱦᱩᱲᱩ ᱨᱚᱦᱚᱭ ᱥᱚᱢᱚᱭ ᱪᱟᱥ ᱵᱚᱱ ᱛᱟᱦᱮᱱᱟ, ᱟᱨ ᱦᱩᱲᱩ ᱤᱨ ᱥᱚᱢᱚᱭ ᱪᱟᱥ ᱨᱮ ᱵᱮᱥᱛᱚ ᱵᱚᱱ ᱛᱟᱦᱮᱱᱟ᱾ ᱛᱚ 3 ᱢᱟᱥ, 3 ᱢᱟᱥ, 6 ᱢᱟᱥ ᱨᱮ ᱵᱮᱥᱛᱚ ᱵᱚᱱ ᱛᱟᱦᱮᱱᱟ, ᱟᱨ ᱵᱟᱠᱤ 6 ᱢᱟᱥ ᱫᱚ ᱟᱵᱚ ᱡᱟᱦᱟᱸ ᱵᱚᱱ ᱵᱟᱸᱫᱤ ᱠᱟᱜ, ᱚᱱᱟ ᱵᱟᱸᱫᱤ ᱪᱟᱣᱞᱮ ᱵᱚᱱ ᱡᱚᱢᱟ᱾ ᱟᱫᱚ ᱤᱧᱟᱹᱜ ᱫᱚ ᱱᱚᱝᱠᱟ ᱠᱟᱱᱟ ᱡᱮ ᱡᱩᱫᱤ ᱟᱵᱚ ᱠᱤᱪᱷᱩ ᱵᱤᱥᱮᱥ ᱠᱟᱨ ᱟᱹᱛᱩ ᱫᱤᱥᱚᱢ ᱨᱮᱵᱚᱱ ᱛᱟᱦᱮᱱᱟ, ᱡᱚᱛᱚ ᱦᱚᱲ ᱜᱮ ᱦᱩᱲᱩ ᱠᱷᱮᱛ ᱵᱟᱹᱫᱽ ᱠᱟᱹᱴᱤᱡ ᱛᱟᱦᱮᱱ ᱛᱟᱵᱚᱱᱟ, ᱟᱫᱚ ᱠᱷᱮᱛ ᱵᱟᱹᱫᱽ ᱛᱟᱦᱮᱱ ᱠᱷᱟᱱ ᱫᱚ ᱚᱱᱟ ᱯᱟᱞᱚᱭ ᱵᱩᱥᱩᱵ ᱠᱚᱫᱚ ᱛᱟᱦᱮᱱᱟ᱾ ᱮᱱᱠᱷᱟᱱ ᱵᱟᱨᱭᱟ ᱰᱟᱝᱨᱤ ᱡᱩᱫᱤ ᱵᱚᱱ ᱫᱚᱦᱚ, ᱜᱟᱹᱭ ᱵᱚᱱ ᱫᱚᱦᱚ ᱫᱟᱲᱮᱭᱟᱠᱤᱱᱟ, ᱟᱨ ᱱᱮᱛᱟᱨ ᱫᱚ ᱱᱚᱣᱟ ᱠᱚᱨᱮ ᱴᱨᱮᱱᱤᱝ ᱧᱟᱢᱚᱜᱼᱟ, ᱪᱮᱫ ᱞᱮᱠᱟᱛᱮ ᱩᱱᱠᱩ ᱤᱧᱡᱮᱠᱥᱚᱱ ᱮᱢ ᱠᱟᱛᱮ ᱯᱨᱮᱜᱱᱮᱱᱴ ᱠᱚ ᱠᱚᱨᱟᱣ ᱦᱚᱪᱚ ᱠᱚᱣᱟ, ᱜᱩᱵᱤᱱ ᱦᱚᱪᱚ ᱠᱚᱣᱟ ᱠᱚ, ᱪᱮᱫ ᱞᱮᱠᱟᱛᱮ ᱵᱟᱪᱪᱟ ᱯᱟᱭᱫᱟ ᱦᱩᱭᱩᱜᱼᱟ, ᱪᱮᱫ ᱞᱮᱠᱟᱛᱮ ᱤᱧᱡᱮᱠᱥᱚᱱ ᱞᱮᱠᱷᱟᱱ ᱛᱚᱣᱟ ᱠᱚ ᱤᱭᱟᱹ ᱠᱚᱣᱟ, ᱟᱨ ᱛᱚᱣᱟ ᱨᱮᱱᱟᱜ ᱰᱤᱢᱟᱱᱰ ᱫᱚ ᱥᱚᱵ ᱥᱚᱢᱚᱭ ᱜᱮ ᱛᱟᱦᱮᱱᱟ᱾ ᱟᱫᱚ ᱵᱟᱨᱭᱟ ᱜᱟᱹᱭ ᱡᱩᱫᱤᱢ ᱫᱚᱦᱚ ᱠᱤᱱᱟᱹ, ᱟᱨ ᱚᱸᱰᱮ ᱠᱷᱚᱱ ᱜᱮ ᱟᱢᱟᱜ ᱵᱩᱥᱩᱵ ᱫᱚᱨᱠᱟᱨ ᱛᱟᱢᱟ, ᱟᱨ ᱠᱤᱪᱷᱩ ᱫᱚ ᱚᱱᱟ ᱰᱟᱞᱢᱚᱴ ᱨᱮᱱᱟᱜ ᱵᱷᱩᱥᱤ ᱠᱚ ᱠᱤᱨᱤᱧ ᱦᱩᱭᱩᱜ ᱛᱟᱢᱟ᱾ ᱛᱚ ᱡᱟᱦᱟᱸ ᱵᱩᱥᱩᱵ ᱟᱢᱟᱜ ᱵᱟᱹᱲᱛᱤᱜ ᱠᱟᱱ ᱛᱟᱢᱟ ᱥᱮ ᱢᱮᱱᱟᱜ ᱛᱟᱢᱟ, ᱚᱱᱟ ᱵᱷᱩᱥᱤ ᱠᱷᱚᱱ ᱜᱮ ᱦᱚᱲ ᱠᱤᱨᱤᱧ ᱠᱟᱛᱮᱫ ᱠᱚ ᱵᱷᱩᱥᱤ ᱠᱚ ᱵᱮᱱᱟᱣ ᱮᱫᱟ, ᱟᱢ ᱫᱚ ᱠᱤᱨᱤᱧ ᱫᱚ ᱵᱟᱝ ᱦᱩᱭᱩᱜ ᱠᱟᱱᱟ ᱵᱩᱥᱩᱵ ᱫᱚ᱾ ᱟᱫᱚ ᱚᱱᱟ ᱠᱷᱚᱱ ᱜᱮ ᱵᱷᱩᱥᱤ ᱠᱤᱨᱤᱧ ᱦᱩᱭᱩᱜ ᱛᱟᱢᱟ, ᱟᱨ ᱫᱟᱜ ᱢᱟ ᱢᱮᱱᱟᱜ ᱜᱮ᱾ ᱚᱱᱟ ᱠᱷᱚᱱ ᱜᱮ ᱜᱟᱹᱭ, ᱱᱚᱝᱠᱟ ᱵᱟᱨᱭᱟ ᱜᱟᱹᱭ ᱠᱤᱝᱵᱟ ᱯᱮᱭᱟ ᱜᱟᱹᱭ ᱠᱤᱝᱵᱟ ᱯᱩᱱᱭᱟ ᱜᱟᱹᱭ ᱵᱚᱱ ᱫᱚᱦᱚ ᱫᱟᱲᱮᱭᱟᱠᱚ ᱠᱷᱟᱱ ᱟᱹᱰᱤ ᱱᱟᱯᱟᱭᱚᱜᱼᱟ᱾ ᱟᱫᱚ ᱮᱱᱠᱷᱟᱱ ᱫᱚ ᱥᱤᱠᱩᱭᱮᱱᱥᱤᱭᱟᱞᱤ ᱢᱤᱫᱴᱟᱝ ᱜᱟᱹᱭ ᱛᱚᱣᱟᱭ ᱠᱷᱟᱱ ᱫᱚ ᱵᱟᱨᱭᱟ ᱜᱟᱹᱭ, ᱫᱚᱥᱨᱟ ᱜᱟᱹᱭ, ᱛᱤᱥᱨᱟ ᱜᱟᱹᱭ, ᱱᱚᱝᱠᱟ ᱛᱷᱨᱩ ᱟᱣᱩᱴ ᱫᱟ ᱤᱭᱟᱨ ᱠᱚ ᱠᱚᱨᱟᱜᱼᱟ᱾ ᱟᱫᱚ ᱱᱚᱣᱟ ᱢᱚᱰᱮᱞ ᱫᱚᱧ ᱧᱮᱞ ᱠᱟᱫᱟ, ᱫᱤᱠᱩ ᱦᱚᱲ ᱫᱚ ᱟᱹᱰᱤ ᱡᱟᱹᱥᱛᱤ ᱠᱚ ᱮᱰᱚᱯᱴ ᱟᱠᱟᱫ ᱠᱚ, ᱟᱹᱰᱤ ᱡᱟᱹᱥᱛᱤ ᱠᱚ ᱮᱰᱚᱯᱴᱟ᱾ ᱟᱫᱚ ᱱᱚᱣᱟ ᱠᱚᱨᱮ ᱡᱩᱫᱤ ᱡᱟᱦᱟᱸ ᱴᱩᱠᱩ ᱠᱚᱢᱡᱩᱨᱤ ᱢᱮᱱᱟᱜ ᱛᱟᱵᱚᱱᱟ, ᱵᱟᱵᱚᱱ ᱵᱟᱰᱟᱭ ᱠᱷᱟᱱ ᱜᱟᱹᱭ ᱪᱮᱫ ᱞᱮᱠᱟᱛᱮ ᱵᱚᱱ ᱟᱹᱥᱩᱞ ᱠᱚᱣᱟ, ᱚᱱᱟ ᱠᱚᱫᱚ ᱚᱱᱟ ᱵᱳᱭ ᱠᱚ ᱯᱟᱲᱦᱟᱣ ᱞᱮᱠᱷᱟᱱ ᱜᱮ ᱡᱚᱛᱷᱮᱥᱴᱚ ᱧᱟᱢᱚᱜᱼᱟ᱾ ᱟᱨ ᱱᱮᱛᱟᱨ ᱫᱚ ᱮᱜᱽᱨᱤᱠᱟᱞᱪᱟᱨ ᱤᱭᱩᱱᱤᱵᱷᱟᱨᱥᱤᱴᱤ ᱠᱚᱨᱮ ᱠᱚ, ᱡᱮᱢᱚᱱ ᱟᱹᱞᱤᱧ ᱳᱭᱮᱥᱴ ᱵᱮᱝᱜᱚᱞ ᱠᱟᱹᱱᱟᱹᱧ, ᱤᱧ ᱵᱟᱰᱟᱭᱟᱹᱧ, ᱟᱞᱮ ᱢᱟᱢᱚ ᱦᱚᱲᱮ ᱪᱟᱞᱟᱜ ᱠᱟᱱ ᱛᱟᱦᱮᱸᱱᱟ, ᱮᱜᱽᱨᱤᱠᱟᱞᱪᱟᱨ ᱤᱭᱩᱱᱤᱵᱷᱟᱨᱥᱤᱴᱤ ᱠᱷᱚᱱ ᱴᱨᱮᱱᱤᱝ ᱠᱚ ᱮᱢᱚᱜᱼᱟ ᱰᱤᱯᱷᱟᱨᱮᱱᱴ ᱥᱚᱵᱽᱡᱤ ᱵᱷᱟᱹᱡᱤ ᱪᱟᱥ ᱞᱟᱹᱜᱤᱫ ᱛᱮ, ᱚᱱᱟ ᱯᱷᱨᱤ᱾ ᱡᱮ ᱯᱷᱟᱨᱢᱟᱨᱥ ᱠᱚ ᱚᱸᱰᱮ ᱠᱟᱛᱮ ᱱᱮᱣᱛᱟ ᱤᱫᱤ ᱠᱚᱣᱟ ᱠᱚ, ᱚᱸᱰᱮ ᱠᱚ ᱛᱟᱦᱮᱱᱟ, ᱩᱱᱠᱩ ᱠᱚ ᱴᱨᱮᱱᱤᱝ ᱠᱚ ᱮᱢᱟ ᱠᱚᱣᱟ ᱡᱮ ᱱᱚᱝᱠᱟ ᱠᱟᱛᱮ ᱱᱚᱣᱟ ᱪᱟᱥ ᱦᱩᱭᱩᱜᱼᱟ᱾ ᱫᱚᱥᱨᱟ ᱢᱤᱫᱴᱟᱝ ᱤᱭᱟᱹ ᱫᱚ ᱦᱩᱭᱩᱜ ᱠᱟᱱᱟ ᱡᱮ ᱦᱟᱹᱠᱩ ᱪᱟᱥ᱾ ᱦᱟᱹᱠᱩ ᱪᱟᱥ ᱦᱚᱸ ᱟᱹᱰᱤ ᱰᱤᱢᱟᱱᱰᱤᱝ ᱥᱟᱵᱡᱮᱠᱴ ᱠᱟᱱᱟ᱾ ᱠᱷᱮᱛ ᱵᱟᱹᱫᱽ ᱠᱚ ᱡᱟᱦᱟᱸᱭ ᱠᱚ ᱢᱮᱱᱟᱜ ᱛᱟᱵᱚᱱᱟ ᱠᱤᱝᱵᱟ ᱵᱟᱨ ᱯᱮ ᱦᱚᱲ ᱛᱮ ᱠᱷᱮᱛ ᱵᱟᱹᱫᱽ ᱵᱮᱱᱟᱣ ᱠᱟᱛᱮ ᱪᱮᱫ ᱞᱮᱠᱟᱛᱮ ᱦᱟᱹᱠᱩ ᱠᱚ ᱦᱟᱨᱟᱜᱼᱟ᱾ ᱟᱫᱚ ᱦᱟᱹᱠᱩ, ᱟᱵᱚ ᱱᱚᱣᱟ ᱦᱟᱹᱠᱩ ᱪᱟᱥ ᱥᱚᱢᱵᱚᱱᱫᱷᱮ ᱚᱱᱠᱟ ᱞᱮᱠᱟ ᱵᱟᱵᱚᱱ ᱵᱟᱲᱟᱭᱟ᱾ ᱦᱟᱹᱠᱩ ᱦᱟᱨᱟᱜ ᱪᱮᱫ ᱞᱮᱠᱟ ᱛᱮᱠᱚ ᱦᱟᱨᱟ ᱦᱚᱪᱚ ᱠᱚᱣᱟ᱾ ᱱᱮᱛᱟᱨᱟᱜ ᱡᱩᱜᱽ ᱫᱚ ᱱᱚᱝᱠᱟ ᱠᱟᱱᱟ, ᱥᱤᱢ ᱡᱚᱱ 45 ᱫᱤᱱ ᱨᱮᱜᱮ 2.5 ᱠᱤᱞᱳ ᱥᱤᱢᱮ ᱵᱮᱱᱟᱣ ᱦᱚᱪᱚᱭ ᱠᱟᱱᱟ᱾ ᱦᱟᱹᱠᱩ ᱦᱚᱸ ᱚᱱᱠᱟ ᱠᱚ ᱵᱮᱱᱟᱣ ᱦᱚᱪᱚᱭᱮᱫ ᱠᱚᱣᱟ, 1-1.5 ᱠᱤᱞᱳ ᱦᱟᱹᱠᱩ ᱠᱚ ᱵᱮᱱᱟᱣ ᱦᱚᱪᱚ ᱠᱚᱣᱟ ᱯᱨᱟᱭ 6 ᱢᱟᱥ 1 ᱵᱚᱪᱷᱚᱨ ᱨᱮ᱾ ᱡᱟᱦᱟᱸ ᱟᱵᱚ ᱵᱟᱸᱫᱷ ᱜᱟᱹᱰᱭᱟᱹ ᱯᱩᱠᱷᱨᱤ ᱵᱚᱱ ᱟᱲᱟᱜ ᱠᱟᱠᱚ ᱠᱟᱱᱟ ᱦᱟᱹᱠᱩ, ᱟᱫᱚ ᱩᱱᱠᱩ ᱦᱟᱹᱠᱩ ᱫᱚ 250 ᱜᱨᱟᱢ ᱦᱚᱸ ᱵᱟᱭ ᱵᱮᱱᱟᱜ ᱠᱟᱱᱟ, 500 ᱜᱨᱟᱢ ᱦᱚᱸ ᱵᱟᱭ ᱵᱮᱱᱟᱜ ᱠᱟᱱᱟ᱾ ᱮᱱᱠᱷᱟᱱ ᱫᱚ ᱱᱩᱠᱩ ᱦᱟᱹᱠᱩ ᱪᱮᱫ ᱞᱮᱠᱟᱛᱮ ᱡᱚᱢ ᱦᱚᱪᱚ ᱠᱚ, ᱜᱩᱨᱤᱡ ᱥᱮ ᱟᱨ ᱠᱤᱪᱷᱩ ᱯᱷᱤᱰᱤᱝ ᱠᱚ ᱢᱮᱴᱮᱨᱤᱭᱟᱞ ᱠᱚ ᱮᱢᱟ ᱠᱟᱛᱮᱫ ᱠᱚ ᱦᱟᱹᱠᱩ ᱠᱚ ᱦᱟᱨᱟ ᱦᱚᱪᱚᱣᱟ᱾ ᱟᱨ ᱱᱤᱛᱚᱜ ᱦᱟᱹᱠᱩᱣᱟᱜ ᱠᱤᱞᱳ ᱫᱚ 200-250 ᱠᱤᱞᱳ ᱴᱟᱠᱟ ᱫᱚ ᱦᱩᱭᱩᱜ ᱜᱮᱭᱟ, ᱞᱟᱹᱴᱩ ᱦᱟᱹᱠᱩ ᱠᱷᱟᱱ ᱢᱟ 300 ᱴᱟᱠᱟ 500 ᱴᱟᱠᱟ ᱦᱚᱸ ᱦᱩᱭ ᱫᱟᱲᱮᱭᱟᱜᱼᱟ᱾ ᱟᱫᱚ ᱱᱚᱣᱟ ᱦᱟᱹᱠᱩ ᱪᱟᱥ ᱦᱚᱸ ᱢᱤᱫᱴᱟᱝ ᱵᱚᱱ ᱪᱮᱥᱴᱟ ᱫᱟᱲᱮᱭᱟᱜᱼᱟ᱾ ᱱᱚᱣᱟ ᱠᱚ ᱯᱳᱭᱞᱳ ᱫᱚ ᱦᱩᱭᱩᱜ ᱠᱟᱱᱟ ᱡᱤᱱᱤᱥᱴᱟ ᱵᱟᱭ᱾ ᱛᱤᱥᱨᱟ ᱠᱟᱛᱷᱟ ᱢᱤᱫᱴᱟᱝ, ᱟᱨ ᱢᱤᱫᱴᱟᱝ ᱦᱩᱭᱩᱜ ᱠᱟᱱᱟ ᱱᱚᱣᱟ ᱩᱱᱠᱩ ᱞᱩᱢᱟᱹᱝ ᱪᱟᱥ, ᱞᱩᱢᱟᱹᱝ ᱨᱮᱥᱚᱢ ᱪᱟᱥ ᱞᱟᱹᱜᱤᱫ ᱛᱮ᱾ ᱨᱮᱥᱚᱢ ᱨᱮᱱᱟᱜ ᱫᱟᱢ ᱟᱹᱰᱤ ᱡᱟᱹᱥᱛᱤ ᱜᱮ ᱢᱮᱱᱟᱜᱼᱟ᱾ ᱟᱨ ᱨᱮᱥᱚᱢ ᱨᱮᱱᱟᱜ ᱡᱟᱦᱟᱸ ᱢᱮᱱᱟᱜ ᱠᱟᱱᱟ, ᱵᱟᱨ ᱨᱚᱠᱚᱢ ᱨᱮᱥᱚᱢ ᱢᱮᱱᱟᱜ ᱠᱚᱣᱟ, ᱨᱮᱥᱚᱢ ᱠᱟᱹᱴᱤᱡ ᱨᱮᱥᱚᱢ ᱟᱨ ᱞᱟᱹᱴᱩ ᱠᱚᱫᱚ ᱛᱚᱥᱚᱨ ᱠᱚ ᱢᱮᱛᱟ ᱠᱚ ᱠᱟᱱᱟ᱾ ᱚᱱᱟ ᱛᱚᱥᱚᱨ ᱠᱚᱫᱚ ᱱᱩᱠᱩ ᱠᱟᱹᱣᱦᱟᱹ ᱫᱟᱨᱮ ᱡᱟᱦᱟᱸ ᱠᱚ ᱨᱚᱦᱚᱭ ᱞᱮᱠᱷᱟᱱ ᱟᱨ ᱚᱱᱟᱢ ᱠᱟᱴᱤᱝ ᱞᱮᱠᱷᱟᱱ ᱜᱮ ᱟᱫᱚ ᱡᱷᱩᱯᱩ ᱡᱷᱩᱯᱩ ᱫᱟᱲᱮᱭᱟᱜᱼᱟ, ᱚᱸᱰᱮ ᱠᱷᱚᱱ ᱤᱭᱟᱹ ᱠᱟᱜ᱾ ᱟᱫᱚ ᱱᱚᱣᱟ ᱨᱮᱥᱚᱢ ᱪᱟᱥ ᱨᱮᱜᱮ ᱢᱟᱞᱵᱮᱨᱤ ᱪᱟᱥ ᱦᱚᱸ ᱟᱹᱰᱤ ᱱᱟᱯᱟᱭᱚᱜᱼᱟ᱾ ᱱᱚᱣᱟ ᱠᱚᱨᱮ ᱥᱚᱨᱠᱟᱨ ᱴᱨᱮᱱᱤᱝ ᱦᱚᱸᱭ ᱮᱢᱚᱜᱼᱟ ᱟᱨ ᱨᱟᱹᱥᱠᱟᱹ ᱡᱩᱫᱤ ᱛᱟᱦᱮᱱᱟ, ᱟᱹᱰᱤ ᱜᱟᱱ ᱯᱩᱱ ᱢᱚᱬᱮ ᱦᱚᱲ ᱠᱚ ᱮᱱᱜᱮᱡᱽ ᱜᱚᱫᱚᱜᱼᱟ ᱟᱨ ᱢᱤᱫᱴᱟᱝ ᱮᱨᱤᱭᱟ ᱤᱭᱟᱹ ᱠᱟᱛᱮ᱾ ᱟᱫᱚ ᱱᱚᱣᱟ ᱠᱚ ᱡᱤᱱᱤᱥ ᱫᱚ ᱠᱟᱹᱴᱤᱡ ᱫᱚᱨᱠᱟᱨᱟ᱾ ᱦᱮᱸ, ᱟᱵᱚᱣᱟᱜ ᱢᱮᱡᱚᱨ ᱯᱨᱚᱵᱞᱮᱢ ᱫᱚ ᱚᱸᱰᱮ ᱫᱚ ᱵᱟᱝ ᱠᱟᱱᱟ᱾ ᱟᱵᱚᱣᱟᱜ ᱯᱨᱚᱵᱞᱮᱢ ᱫᱚ ᱪᱟᱥ ᱟᱨ ᱤᱭᱟᱹ ᱫᱚ, ᱟᱵᱚᱣᱟᱜ ᱢᱮᱡᱚᱨ ᱯᱨᱚᱵᱞᱮᱢ ᱫᱚ ᱟᱵᱚᱣᱟᱜ ᱡᱟᱦᱟᱸ ᱠᱟᱥᱴᱚᱢᱥ, ᱨᱤᱛᱤ ᱨᱮᱣᱟᱡᱽ, ᱡᱟᱦᱟᱸ ᱟᱵᱚᱣᱟᱜ ᱠᱟᱥᱴᱚᱢ ᱫᱚ ᱦᱩᱭᱩᱜ ᱠᱟᱱᱟ ᱡᱚᱢ ᱢᱮ, ᱧᱩᱭ ᱢᱮ, ᱚᱱᱠᱟ ᱨᱮᱥᱯᱚᱱᱥᱤᱵᱤᱞᱤᱴᱤ ᱵᱟᱝ ᱠᱟᱛᱮ ᱫᱩᱱᱤᱭᱟᱹ ᱫᱟᱬᱟᱱ ᱢᱮ, ᱦᱟᱺᱰᱤ ᱧᱩᱭ ᱢᱮ, ᱯᱟᱹᱣᱨᱟᱹ ᱧᱩᱭ ᱢᱮ, ᱛᱟᱨᱯᱚᱨᱮ ᱡᱚᱠᱷᱚᱱ ᱯᱚᱨᱮ ᱦᱟᱸᱜ ᱵᱚᱱ ᱵᱷᱟᱹᱵᱤᱛᱚᱜᱼᱟ᱾ ᱟᱫᱚ ᱱᱚᱜᱼᱚᱭ ᱱᱟᱦᱟᱜ ᱡᱩᱜᱽ ᱫᱚ ᱱᱚᱝᱠᱟ ᱠᱟᱱᱟ, ᱢᱤᱫᱴᱟᱝ ᱡᱤᱱᱤᱥ ᱤᱧ ᱞᱟᱹᱭ ᱯᱮ, ᱟᱛᱳ ᱚᱲᱟᱜ ᱨᱮᱱ ᱦᱚᱲ ᱠᱟᱱᱟ ᱯᱮ, ᱤᱧ ᱢᱤᱫᱴᱟᱝ ᱵᱷᱟᱨᱚᱛ ᱫᱤᱥᱚᱢ ᱨᱮᱱ ᱧᱩᱛᱩᱢᱟᱱ ᱥᱟᱭᱮᱱᱴᱤᱥᱴ ᱠᱟᱹᱱᱟᱹᱧ᱾ ᱤᱧᱟᱹᱜ ᱠᱟᱜᱚᱡᱽ ᱠᱚ ᱡᱚᱛᱚ ᱯᱮᱯᱟᱨ ᱠᱚᱨᱮ, ᱨᱤᱥᱟᱨᱪ ᱯᱮᱯᱟᱨ ᱠᱚᱨᱮ ᱯᱨᱚᱪᱩᱨ ᱞᱮ ᱪᱷᱟᱯᱟᱭᱟ᱾ ᱟᱫᱚ ᱤᱧ ᱦᱩᱭᱩᱜ ᱠᱟᱹᱱᱟᱹᱧ ᱦᱟᱣᱟ ᱟᱨ ᱫᱟᱜ ᱨᱮᱱ ᱮᱠᱥᱯᱟᱨᱴ ᱠᱟᱹᱱᱟᱹᱧ᱾ ᱟᱫᱚ ᱟᱹᱰᱤ ᱜᱟᱱ ᱤᱧ ᱞᱮᱠᱪᱟᱨ, ᱱᱚᱝᱠᱟ ᱫᱷᱟᱱᱵᱟᱫᱽ ᱠᱚᱨᱮᱧ ᱪᱟᱞᱟᱣ ᱠᱟᱛᱮᱧ ᱞᱮᱠᱪᱟᱨ ᱵᱟᱲᱟ ᱠᱟᱫᱟ, ᱟᱹᱰᱤ ᱜᱟᱱ ᱤᱭᱩᱱᱤᱵᱷᱟᱨᱥᱤᱴᱤᱧ ᱞᱮᱠᱪᱟᱨ ᱠᱟᱫᱟ ᱡᱮ ᱦᱚᱭ ᱵᱷᱟᱞᱰᱚ ᱫᱟᱜ ᱫᱚ ᱥᱚᱢᱚᱭ ᱫᱚ ᱦᱟᱸᱜ ᱵᱚᱫᱞᱟᱣ ᱤᱫᱤᱜ ᱠᱟᱱᱟ᱾ ᱟᱫᱚ ᱵᱚᱫᱞᱟᱣ ᱦᱤᱡᱩᱜ ᱠᱟᱱᱟ, ᱪᱮᱫᱟᱜ ᱵᱚᱫᱞᱟᱜ ᱠᱟᱱᱟ? ᱡᱮ ᱵᱚᱫᱞᱟᱣ ᱦᱤᱡᱩᱜ ᱠᱟᱱᱟ ᱱᱚᱣᱟ ᱠᱷᱟᱹᱛᱤᱨ ᱛᱮ ᱡᱮ ᱫᱤᱥᱚᱢ ᱫᱷᱟᱹᱨᱛᱤ ᱨᱮ ᱟᱹᱰᱤ ᱜᱟᱱ, ᱟᱹᱰᱤ ᱡᱟᱹᱥᱛᱤ ᱜᱟᱹᱰᱤ ᱦᱩᱭᱩᱜ ᱠᱟᱱᱟ, ᱟᱹᱰᱤ ᱡᱟᱹᱥᱛᱤ ᱠᱚᱭᱞᱟ ᱨᱟᱯᱟᱜ ᱠᱷᱟᱹᱛᱤᱨ ᱜᱚᱨᱢᱤ ᱦᱤᱡᱩᱜ ᱠᱟᱱᱟ᱾ ᱟᱨ ᱡᱟᱦᱟᱸ ᱠᱚᱨᱮ ᱡᱮᱢᱚᱱ ᱥᱟᱣᱩᱛᱷ ᱳᱭᱮᱥᱴ ᱢᱮᱱᱛᱮ ᱠᱷᱟᱡ ᱢᱚᱱᱥᱩᱱ ᱡᱟᱦᱟᱸ ᱞᱮᱠᱟᱛᱮ ᱵᱮᱝᱜᱚᱞ ᱥᱮᱱ ᱛᱮ ᱵᱚᱞᱚᱜᱼᱟ, ᱚᱱᱠᱟ ᱞᱮᱠᱟᱛᱮ ᱞᱟᱹᱴᱩ ᱞᱟᱹᱴᱩ ᱟᱵᱚ ᱡᱟᱦᱟᱸᱭ ᱵᱚᱱ ᱢᱮᱱ ᱠᱟᱜ ᱯᱟᱣᱟᱨ ᱯᱞᱟᱱᱴ, ᱡᱟᱦᱟᱸ ᱵᱤᱡᱽᱞᱤ ᱤᱭᱟᱹ, ᱚᱸᱰᱮ ᱞᱟᱹᱴᱩ ᱞᱟᱹᱴᱩ ᱪᱤᱢᱱᱤ ᱛᱟᱦᱮᱱᱟ᱾ ᱟᱫᱚ ᱚᱱᱟ ᱦᱟᱣᱟ ᱚᱞᱨᱮᱰᱤ ᱚᱱᱟ ᱴᱨᱮᱯᱤᱝ ᱟᱭ, ᱚᱱᱟ ᱜᱚᱨᱚᱢᱟᱭ, ᱜᱚᱨᱚᱢ ᱠᱟᱛᱮ ᱦᱟᱣᱟ ᱚᱱᱟ ᱤᱭᱟᱹ ᱠᱞᱟᱣᱩᱰ ᱵᱟᱭ ᱯᱷᱚᱨᱢᱮᱥᱚᱱ ᱦᱚᱪᱚᱣᱟ᱾ ᱟᱨ ᱠᱞᱟᱣᱩᱰ ᱵᱟᱭ ᱯᱷᱚᱨᱢᱮᱥᱚᱱ ᱦᱚᱪᱚᱣᱟ ᱠᱷᱟᱡ ᱡᱟᱦᱟᱸ ᱨᱮ ᱫᱟᱜ ᱨᱮᱱᱟᱜ ᱫᱚᱨᱠᱟᱨ, ᱡᱮᱢᱚᱱ ᱵᱟᱝᱜᱟᱞ ᱨᱮᱱᱟᱜ ᱫᱟᱜ ᱫᱚᱨᱠᱟᱨ, ᱨᱟᱡᱚᱥᱛᱷᱟᱱ ᱨᱮᱭ ᱫᱟᱜ ᱮᱫᱟ, ᱡᱟᱦᱟᱸ ᱨᱮᱫᱚ ᱫᱟᱜ ᱫᱚᱨᱠᱟᱨ ᱨᱮᱱᱟᱜ ᱠᱟᱛᱷᱟ ᱜᱮ ᱵᱟᱝ ᱠᱟᱱᱟ, ᱚᱸᱰᱮ ᱫᱚ ᱢᱚᱨᱩᱵᱷᱩᱢᱤ ᱠᱟᱱᱟ᱾ ᱡᱟᱦᱟᱸ ᱨᱮ ᱯᱷᱞᱟᱰ ᱦᱩᱭᱩᱜ ᱨᱮᱱᱟᱜ ᱠᱟᱛᱷᱟ ᱜᱮ ᱵᱟᱝ ᱠᱟᱱᱟ, ᱚᱱᱟ ᱤᱭᱟᱹ ᱠᱞᱟᱣᱩᱰ ᱱᱚᱝᱠᱟ ᱤᱭᱟᱹ ᱨᱮ ᱦᱩᱭᱩᱜ ᱠᱟᱱᱟ, ᱡᱚᱢᱢᱩ ᱠᱟᱥᱢᱤᱨ ᱨᱮ ᱦᱩᱭᱩᱜ ᱠᱟᱱᱟ᱾ ᱡᱟᱦᱟᱸ ᱨᱮ ᱟᱵᱚ ᱵᱚᱱ ᱧᱮᱞ ᱠᱟᱫᱟ ᱚᱱᱟ ᱢᱮᱱᱛᱮ ᱠᱟᱱᱟ ᱤᱭᱟᱹ ᱵᱟᱫᱚᱞ ᱯᱷᱟᱴᱟ, ᱡᱮ ᱤᱭᱟᱹ ᱱᱚᱣᱟ ᱦᱤᱢᱟᱞᱚᱭᱟᱱ ᱨᱤᱡᱤᱭᱚᱱ ᱵᱟᱫᱚᱞ ᱯᱷᱟᱴᱟᱜ ᱠᱟᱱᱟ, ᱮᱵᱚᱝ ᱮᱠᱫᱚᱢ ᱵᱟᱹᱞᱛᱤ ᱵᱟᱹᱞᱛᱤ ᱫᱟᱜ ᱞᱮᱠᱟ ᱠᱚ ᱢᱮᱱᱟ, ᱚᱱᱟ ᱫᱚ ᱵᱟᱫᱚᱞ ᱯᱷᱟᱴᱟ, ᱢᱟᱱᱮ ᱢᱤᱫ ᱵᱟᱹᱞᱛᱤ ᱫᱟᱜ ᱪᱮᱫ ᱞᱮᱠᱟᱢ ᱫᱩᱞᱟ ᱚᱱᱠᱟ ᱦᱩᱭᱩᱜᱼᱟ᱾ ᱟᱫᱚ ᱱᱚᱣᱟ ᱠᱚᱨᱮᱱᱟᱜ ᱯᱨᱚᱵᱞᱮᱢ ᱫᱚ ᱱᱚᱣᱟ ᱠᱟᱱᱟ ᱡᱮ ᱱᱮᱪᱟᱨ ᱦᱚᱸ, ᱯᱨᱚᱠᱨᱤᱛᱤ ᱵᱟᱭ ᱵᱩᱡᱽ ᱫᱟᱲᱮᱭᱟᱜ ᱠᱟᱱᱟ ᱪᱮᱫ ᱤᱧ ᱪᱤᱠᱟᱹᱭᱟ, ᱚᱠᱟ ᱥᱮᱫ ᱚᱱᱟ ᱦᱟᱣᱟ ᱵᱷᱟᱞᱰᱳ ᱚᱠᱟ ᱥᱮᱫ ᱪᱟᱞᱟᱜ, ᱚᱠᱟ ᱦᱚᱨ ᱛᱮ ᱪᱟᱞᱟᱜ᱾ ᱡᱟᱦᱟᱸ ᱦᱚᱨ ᱛᱟᱦᱮᱸ ᱠᱟᱱᱟ ᱚᱱᱟ ᱢᱟ ᱯᱷᱮᱠᱴᱨᱤ ᱠᱚ ᱵᱟᱹᱭᱥᱟᱹᱣ ᱠᱮᱫ, ᱡᱟᱦᱟᱸ ᱦᱚᱨ ᱛᱮ ᱪᱟᱞᱟᱜ ᱠᱟᱱ ᱛᱟᱦᱮᱸᱫ᱾ ᱡᱮᱢᱚᱱ ᱢᱤᱫᱴᱟᱝ ᱦᱚᱨ ᱛᱮ ᱡᱩᱫᱤᱢ ᱪᱟᱞᱟᱜ ᱢᱟ ᱟᱨ ᱡᱩᱫᱤ ᱟᱢ ᱚᱱᱟ ᱦᱚᱨ ᱛᱮ ᱡᱩᱫᱤ ᱛᱟᱲᱟᱢᱟ, ᱚᱸᱰᱮ ᱵᱤᱧ ᱮ ᱛᱟᱦᱮᱱᱟ ᱠᱤᱝᱵᱟ ᱤᱭᱟᱹ ᱛᱟᱹᱨᱩᱵ ᱮ ᱛᱟᱦᱮᱱᱟ, ᱟᱢ ᱫᱚᱢ ᱮᱴᱟᱜ ᱢᱩᱰ ᱛᱮᱢ ᱪᱟᱞᱟᱜᱼᱟ, ᱮᱴᱟᱜ ᱨᱟᱥᱛᱟ ᱛᱮᱢ ᱪᱟᱞᱟᱜᱼᱟ᱾ ᱚᱱᱠᱟᱜᱮ ᱡᱟᱦᱟᱸ ᱦᱚᱭ ᱵᱷᱟᱞᱰᱳ ᱛᱮᱦᱮᱧ ᱦᱩᱭ ᱠᱟᱱᱟ, ᱱᱚᱣᱟ ᱠᱚᱫᱚ ᱢᱟᱱᱮ ᱟᱞᱮ ᱵᱳᱭᱜᱟᱱᱤᱠ ᱠᱟᱱ ᱛᱮᱞᱮ ᱵᱩᱡᱟ, ᱚᱱᱟ ᱨᱟᱥᱛᱟ ᱛᱮ ᱵᱟᱝ ᱪᱟᱞᱟᱣ ᱠᱟᱛᱮᱫ ᱟᱫᱚ ᱱᱮᱪᱟᱨᱟᱞᱤ ᱡᱟᱦᱟᱸ ᱴᱷᱮᱡ ᱠᱞᱟᱣᱩᱰ ᱦᱩᱭᱩᱜ ᱨᱮᱱᱟᱜ ᱠᱟᱛᱷᱟ, ᱚᱸᱰᱮ ᱠᱞᱟᱣᱩᱰ ᱵᱟᱝ ᱠᱟᱱᱟ᱾ ᱡᱟᱦᱟᱸ ᱴᱟᱭᱤᱢ ᱨᱮ ᱦᱩᱭᱩᱜ ᱫᱟᱜ ᱨᱮᱱᱟᱜ ᱠᱟᱛᱷᱟ, ᱚᱱᱟ ᱴᱟᱭᱤᱢ ᱨᱮ ᱵᱟᱭ ᱫᱟᱜ ᱮᱫᱟ᱾ ᱟᱫᱚ ᱡᱩᱫᱤ ᱵᱟᱭ ᱫᱟᱜᱟ, ᱢᱚᱱᱮ ᱠᱚᱨᱚ, ᱡᱚᱠᱷᱚᱱ ᱢᱮᱱᱮ ᱠᱷᱟᱱ ᱪᱟᱨᱟᱢ ᱜᱤᱰᱤᱭᱟ, ᱦᱩᱲᱩᱢ ᱨᱚᱦᱚᱭᱟ, ᱪᱟᱨᱟᱢ ᱜᱤᱰᱤᱭᱟ, ᱩᱱ ᱥᱚᱢᱚᱭ ᱵᱟᱭ ᱫᱟᱜ ᱞᱮᱫᱟ, ᱯᱚᱨᱮᱛᱮᱭ ᱫᱟᱜ ᱠᱮᱫᱟ, ᱛᱚ ᱠᱳᱱᱳ ᱠᱟᱹᱢᱤ ᱞᱮᱠᱟ ᱵᱟᱝ ᱞᱟᱜᱟᱱᱟ᱾ ᱦᱩᱲᱩ ᱡᱚᱠᱷᱚᱱ ᱯᱚᱴᱮᱜ ᱠᱟᱱᱟ, ᱛᱚ ᱩᱱ ᱥᱚᱢᱚᱭ ᱵᱟᱭ ᱫᱟᱜ ᱞᱮᱫᱟ, ᱛᱚ ᱦᱩᱲᱩ ᱡᱚᱠᱷᱚᱱ ᱵᱤᱞᱤᱭᱮᱱᱟ, ᱩᱱ ᱥᱚᱢᱚᱭ ᱫᱟᱜ ᱠᱮᱫᱟᱭ᱾ ᱟᱫᱚ ᱱᱮᱪᱟᱨᱟᱞᱤ ᱡᱮ ᱛᱮᱦᱮᱧᱟᱜ ᱡᱟᱦᱟᱸ ᱟᱵᱚ ᱠᱨᱤᱥᱤᱡᱤᱵᱤ ᱦᱚᱲ ᱟᱹᱰᱤ ᱡᱟᱹᱥᱛᱤ ᱵᱚᱱ ᱤᱢᱯᱮᱠᱴᱚᱜᱼᱟ, ᱟᱹᱰᱤ ᱡᱟᱹᱥᱛᱤ ᱵᱚᱱ ᱤᱢᱯᱮᱠᱴᱚᱜᱼᱟ᱾ ᱟᱫᱚ ᱱᱚᱣᱟ ᱠᱚ ᱡᱤᱱᱤᱥ ᱫᱚ ᱟᱵᱚ ᱵᱟᱵᱚᱱ ᱵᱷᱟᱹᱵᱤᱛᱚᱜᱼᱟ, ᱵᱟᱵᱚᱱ ᱫᱩᱲᱩᱵ ᱛᱤᱸᱜᱩᱜᱼᱟ᱾ ᱟᱫᱚ ᱱᱚᱣᱟ ᱫᱚ ᱟᱹᱰᱤ ᱨᱟᱹᱥᱠᱟᱹᱧ ᱵᱩᱡᱷᱟᱹᱣ ᱠᱮᱫᱟ ᱤᱧᱦᱚᱸ, ᱡᱮ ᱱᱚᱜᱼᱚᱭ ᱱᱟ ᱡᱩᱢᱤᱫ ᱜᱟᱶᱛᱟ, ᱥᱩᱠᱩᱢᱟᱨ ᱵᱟᱹᱵᱩ ᱟᱨ ᱱᱩᱠᱩ ᱵᱟᱦᱟᱫᱩᱨ ᱵᱟᱹᱵᱩ ᱛᱟᱠᱚ ᱠᱚ ᱚᱨᱜᱟᱱᱟᱭᱤᱡᱽ ᱮᱫᱟ᱾ ᱱᱚᱣᱟ ᱫᱚ ᱟᱹᱰᱤ ᱵᱮᱥ, ᱢᱟᱱᱮ ᱡᱟᱜᱽᱨᱩᱠᱚᱛᱟ ᱢᱤᱫᱴᱟᱝ ᱯᱳᱭᱞᱳ ᱫᱚ ᱦᱩᱭᱩᱜ ᱠᱟᱱᱟ, ᱠᱳᱱᱳ ᱠᱟᱹᱢᱤ ᱠᱚᱨᱟᱣ ᱞᱟᱦᱟ ᱨᱮᱫᱚ ᱟᱢᱟᱜ ᱡᱟᱜᱽᱨᱩᱠᱚᱛᱟ ᱢᱮᱱᱟᱜ ᱛᱟᱢᱟ ᱥᱮ ᱵᱟᱹᱱᱩᱜ ᱛᱟᱢᱟ, ᱚᱱᱟ ᱡᱟᱜᱽᱨᱩᱠᱚᱛᱟ ᱫᱚ ᱟᱥᱚᱞ ᱡᱤᱱᱤᱥ ᱠᱟᱱᱟ᱾ ᱯᱳᱭᱞᱳ ᱚᱱᱟ ᱵᱮᱥᱢᱮᱱᱴ, ᱵᱮᱥ ᱚᱱᱟ ᱛᱟᱦᱮᱸ ᱠᱟᱱᱟ᱾ ᱚᱱᱟ ᱥᱚᱢᱟᱡᱽ ᱨᱮ ᱚᱱᱟ ᱡᱟᱜᱽᱨᱩᱠᱚᱛᱟ ᱵᱟᱹᱱᱩᱜ ᱠᱷᱟᱹᱛᱤᱨ ᱛᱮ ᱟᱵᱚ ᱪᱮᱫ ᱞᱮᱠᱟ ᱛᱮᱵᱚᱱ ᱵᱟᱧᱪᱟᱣ ᱛᱟᱦᱮᱱᱟ? ᱟᱵᱚ ᱵᱚᱱ ᱢᱮᱱᱟ ᱡᱮ, ᱟᱵᱚ ᱵᱚᱱ ᱞᱟᱹᱭᱟ ᱡᱮ ᱱᱚᱜᱼᱚᱭ ᱡᱮ ᱦᱩᱞ ᱢᱟᱦᱟ ᱵᱚᱱ ᱢᱟᱱᱟᱣᱟ, ᱟᱫᱚ ᱦᱩᱞ ᱢᱟᱦᱟ ᱢᱟᱱᱟᱣ ᱠᱟᱛᱮ ᱡᱮ ᱦᱩᱞ ᱢᱟᱦᱟ ᱨᱮᱱᱟᱜ ᱩᱫᱽᱫᱮᱥᱥᱚ ᱫᱚ ᱪᱮᱫ? ᱡᱮ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ, ᱪᱮᱫ ᱛᱮ ᱠᱤᱱ ᱞᱟᱹᱲᱦᱟᱹᱭ ᱞᱮᱫᱟ? ᱵᱟᱹᱭᱨᱤ ᱥᱟᱛᱮ, ᱡᱮ ᱟᱵᱚ ᱟᱞᱚ ᱠᱚ ᱨᱚᱰᱚᱡ ᱦᱚᱪᱚ ᱵᱚᱱᱟ, ᱟᱵᱚ ᱵᱚᱱ ᱨᱚᱰᱚᱡ ᱦᱚᱪᱚ ᱢᱟ, ᱟᱵᱚ ᱦᱚᱲ ᱴᱷᱮᱱ ᱢᱩᱱᱤᱥ ᱢᱟᱱᱫᱟ ᱞᱮᱠᱟ ᱵᱟᱵᱚᱱ ᱛᱟᱦᱮᱱᱟ, ᱞᱮᱵᱟᱨ ᱞᱮᱠᱟ ᱟᱵᱚᱨᱮᱱ ᱠᱩᱲᱤ ᱦᱚᱯᱚᱱ ᱟᱞᱚ ᱠᱚ ᱠᱟᱹᱢᱤ ᱢᱟ᱾ ᱟᱫᱚ ᱚᱱᱟ ᱦᱚᱛᱮᱡ ᱛᱮ ᱠᱤᱱᱛᱩ ᱛᱮᱦᱮᱧ ᱧᱮᱞᱚᱜ ᱠᱟᱱᱟ ᱡᱮ 1854 ᱥᱟᱞ ᱠᱟᱛᱮ ᱦᱚᱸ 2021 ᱨᱮᱦᱚᱸ ᱟᱵᱚ ᱠᱤᱱᱛᱩ ᱱᱚᱣᱟ ᱠᱚ ᱡᱤᱱᱤᱥ ᱵᱟᱵᱚᱱ ᱮᱪᱤᱵᱷ ᱫᱟᱲᱮ ᱠᱟᱫᱟ᱾ ᱪᱮᱫᱟᱜ ᱱᱚ ᱠᱤᱪᱷᱩ ᱠᱤᱪᱷᱩ ᱟᱵᱚᱣᱟᱜ ᱡᱟᱦᱟᱸ ᱥᱚᱢᱟᱡᱽ ᱡᱟᱦᱟᱸ ᱡᱮ ᱨᱤᱛᱤ ᱨᱮᱣᱟᱡᱽ ᱢᱮᱱᱟᱜᱼᱟ, ᱟᱫᱚ ᱚᱱᱟ ᱨᱤᱛᱤ ᱨᱮᱣᱟᱡᱽ ᱫᱚ ᱚᱱᱟ ᱫᱚ ᱢᱟᱱᱮ ᱪᱮᱫ ᱞᱮᱠᱟ ᱢᱟᱱᱮ ᱠᱟᱱᱟ, ᱠᱚᱢᱯᱟᱴᱤᱵᱤᱞ ᱴᱩ ᱫᱟ ᱰᱮᱵᱷᱞᱚᱯᱢᱮᱱᱴ ᱫᱚ ᱵᱟᱝ ᱠᱟᱱᱟ᱾ ᱚᱱᱟ ᱠᱚᱫᱚ ᱢᱤᱫᱴᱮᱱ ᱨᱟᱹᱥᱠᱟᱹ ᱡᱚᱝ ᱡᱤᱱᱤᱥ ᱠᱟᱱᱟ᱾ ᱟᱫᱚ ᱱᱚᱰᱮ ᱡᱩᱫᱤ ᱞᱟᱹᱭᱟ, ᱛᱟᱦᱞᱮ ᱟᱹᱰᱤ ᱜᱟᱱ ᱦᱚᱲ ᱠᱚ ᱞᱟᱹᱭᱟ, "ᱵᱟᱝ ᱱᱟ, ᱟᱢ ᱫᱚ ᱥᱚᱢᱟᱡᱽ ᱮᱢ ᱦᱤᱛ ᱮᱫᱟ ᱟᱨ ᱥᱚᱢᱟᱡᱽ ᱫᱚ ᱡᱚᱛᱚ ᱜᱮ ᱵᱷᱟᱜᱮ ᱪᱟᱞᱟᱜ ᱠᱟᱱᱟ᱾" ᱤᱵᱷᱮᱱ ᱫᱮᱱ ᱟᱵᱚ ᱠᱤᱪᱷᱩ ᱢᱤᱫᱴᱟᱝ ᱞᱮᱠᱷᱚᱠ ᱠᱚᱠᱚ ᱠᱚᱱᱠᱞᱩᱡᱚᱱ ᱠᱚ ᱰᱨᱚ ᱞᱮᱫᱟ ᱡᱮ ᱟᱵᱚᱨᱮᱱ ᱡᱚᱛᱚ ᱠᱚᱲᱟ ᱦᱚᱯᱚᱱ ᱠᱩᱲᱤ ᱠᱚ ᱞᱟᱸᱫᱟᱭᱮᱫᱟ ᱠᱚ, ᱨᱟᱹᱥᱠᱟᱹ ᱜᱮᱠᱚ ᱮᱱᱮᱡ ᱠᱟᱱᱟ, ᱫᱚᱝ ᱠᱚ ᱮᱱᱮᱡ ᱠᱟᱱᱟ, ᱟᱨ ᱛᱤᱱᱟᱹᱜ ᱠᱚ ᱨᱩᱭᱫᱟ, ᱮᱱᱠᱷᱟᱱ ᱟᱵᱚᱣᱟᱜ ᱥᱚᱢᱟᱡᱽ ᱫᱚ ᱡᱚᱛᱚ ᱜᱮ ᱴᱷᱤᱠ ᱜᱮᱭᱟ᱾ ᱵᱟᱝ ᱟᱱᱟ᱾ ᱟᱞᱮᱭᱟᱜ ᱠᱟᱛᱷᱟ ᱛᱮᱫᱚ ᱱᱚᱣᱟ ᱡᱟᱦᱟᱸ ᱟᱞᱮ ᱵᱳᱭᱜᱟᱱᱤᱠ ᱦᱚᱲ ᱠᱟᱱᱟᱞᱮ, ᱡᱮ ᱠᱷᱟᱱ ᱴᱮᱞᱮᱱᱴᱮᱰ ᱫᱷᱟᱨᱟ ᱡᱟᱦᱟᱸᱭ ᱜᱚᱵᱷᱚᱨᱱᱢᱮᱱᱴ ᱨᱮ, ᱡᱟᱦᱟᱸ ᱟᱵᱚ ᱵᱷᱟᱨᱚᱛ ᱫᱤᱥᱚᱢ ᱨᱮᱱᱟᱜ ᱢᱮᱱ ᱡᱟᱦᱟᱸ ᱢᱟᱱᱮ ᱛᱷᱤᱝᱠᱤᱝ ᱴᱮᱝᱠ ᱠᱟᱱᱟ, ᱡᱟᱦᱟᱸ ᱠᱚ ᱢᱮᱛᱟᱜᱼᱟ, ᱚᱱᱟ ᱫᱚ ᱦᱩᱭᱩᱜ ᱠᱟᱱᱟ IIT Bombay. ᱡᱟᱦᱟᱸ ᱛᱤᱱᱟᱹᱜ ᱤᱭᱩᱱᱤᱵᱷᱟᱨᱥᱤᱴᱤ ᱢᱮᱱᱟᱜᱼᱟ, ᱡᱟᱦᱟᱸ ᱛᱤᱱᱟᱹᱜ ᱠᱚᱞᱮᱡᱽ ᱢᱮᱱᱟᱜᱼᱟ, ᱡᱚᱛᱚ ᱠᱷᱚᱱ ᱵᱮᱥᱴ ᱚᱯᱷ ᱵᱮᱥᱴ ᱦᱩᱭᱩᱜ ᱠᱟᱱᱟ IIT Bombay. ᱟᱫᱚ ᱤᱧ IIT Bombay ᱠᱷᱚᱱᱤᱧ ᱯᱟᱥ ᱟᱣᱩᱴ ᱠᱟᱫᱟ᱾ ᱟᱫᱚ ᱚᱸᱰᱮ ᱠᱤᱪᱷᱩ ᱞᱮ ᱱᱚᱝᱠᱟ ᱠᱚᱱᱯᱷᱟᱨᱮᱱᱥ ᱠᱚ ᱰᱮᱵᱷᱞᱚᱯᱢᱮᱱᱴ ᱠᱚᱨᱮᱱᱟᱜ ᱜᱟᱞᱢᱟᱨᱟᱣ ᱦᱩᱭᱩᱜᱼᱟ᱾ ᱟᱫᱚ ᱠᱚ ᱞᱟᱹᱭᱫᱟ ᱡᱮ ᱢᱤᱫᱴᱟᱝ ᱯᱨᱚᱯᱷᱮᱥᱟᱨ ᱞᱟᱹᱭᱫᱟ, ᱮᱱᱮᱡ ᱟᱨ ᱥᱮᱨᱮᱧ, ᱰᱟᱱᱥ ᱮᱱᱰ ᱥᱤᱝᱜᱤᱝ ᱵᱟᱫ ᱫᱤᱭᱮ ᱦᱚᱸ ᱟᱨᱦᱚᱸ ᱫᱩᱱᱤᱭᱟᱹ ᱨᱮ ᱟᱨᱦᱚᱸ ᱠᱤᱪᱷᱩ ᱡᱤᱱᱤᱥ ᱢᱮᱱᱟᱜᱼᱟ᱾ ᱛᱚ ᱦᱚᱸᱜᱼᱚᱭ ᱡᱮ ᱢᱤᱫᱴᱟᱝ ᱦᱚᱯᱚᱱ ᱠᱟᱛᱷᱟ ᱩᱱᱤ ᱢᱤᱫᱴᱟᱝ ᱯᱨᱚᱯᱷᱮᱥᱟᱨ ᱞᱟᱹᱭ ᱠᱮᱫᱟ, ᱰᱟᱱᱥ ᱟᱨ ᱥᱤᱝᱜᱤᱝ ᱵᱟᱫ ᱫᱤᱭᱮ ᱦᱚᱸ ᱟᱨᱚ ᱠᱤᱪᱷᱩ ᱢᱮᱱᱟᱜᱼᱟ, ᱱᱚᱣᱟ ᱫᱚ ᱠᱤᱱᱛᱩ ᱟᱵᱚ ᱫᱚ ᱵᱟᱵᱚᱱ ᱵᱩᱡᱽ ᱞᱟᱹᱜᱤᱫᱟ᱾ ᱟᱵᱚ ᱫᱚᱵᱚᱱ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱟᱹᱰᱤ ᱢᱚᱸᱡᱽ ᱜᱮ ᱛᱟᱦᱮᱱᱟ᱾ ᱠᱤᱱᱛᱩ ᱱᱚᱝᱠᱟ ᱠᱟᱛᱮ ᱫᱚ ᱛᱮᱦᱮᱧᱟᱜ ᱡᱩᱜᱽ ᱫᱚ ᱱᱚᱝᱠᱟ ᱵᱟᱝ ᱦᱩᱭ ᱠᱟᱱᱟ᱾ ᱪᱮᱫᱟᱜ ᱥᱚᱛᱟ ᱡᱚᱠᱷᱚᱱ ᱵᱚᱫᱞᱟᱣ ᱤᱫᱤᱭᱟ, ᱟᱢ ᱦᱚᱸ ᱵᱚᱫᱞᱟᱣ ᱤᱫᱤ ᱦᱩᱭᱩᱜ ᱛᱟᱢᱟ᱾ ᱟᱫᱚ ᱪᱮᱫ ᱞᱮᱠᱟᱛᱮ ᱱᱚᱣᱟ ᱵᱚᱫᱞᱟᱣ ᱪᱮᱫ ᱞᱮᱠᱟᱛᱮ ᱠᱚᱨᱟᱣ ᱦᱩᱭᱩᱜᱼᱟ, ᱤᱧ ᱟᱹᱰᱤ ᱜᱟᱱᱤᱧ ᱛᱚᱱᱛᱷᱚ ᱟᱠᱟᱫᱟ᱾ ᱤᱧ ᱴᱷᱮᱡ ᱯᱨᱟᱭ ᱢᱤᱫᱴᱟᱝ ᱞᱟᱭᱵᱨᱮᱨᱤ ᱢᱮᱱᱟᱜᱼᱟ, ᱚᱱᱟ ᱞᱟᱭᱵᱨᱮᱨᱤ ᱠᱟᱹᱨᱤᱵ ᱠᱟᱹᱨᱤᱵ ᱤᱧ ᱴᱷᱮᱡ 20,000 25,000 ᱜᱟᱱ ᱵᱳᱭ ᱢᱮᱱᱟᱜᱼᱟ, 4-5 ᱞᱟᱠᱷ ᱴᱟᱠᱟ ᱤᱧ ᱤᱱᱵᱷᱮᱥᱴ ᱟᱠᱟᱫᱟ᱾ ᱟᱫᱚ ᱱᱚᱣᱟ ᱪᱮᱫ ᱞᱮᱠᱟᱛᱮ ᱵᱚᱫᱞᱟᱣ ᱠᱟᱱᱟ, ᱚᱱᱟ ᱠᱚᱫᱚᱧ ᱵᱟᱰᱟᱭ ᱫᱚᱧ ᱵᱟᱰᱟᱭᱟ᱾ ᱟᱫᱚ ᱠᱤᱱᱛᱩ ᱠᱟᱛᱷᱟ ᱫᱚ ᱦᱩᱭᱩᱜ ᱠᱟᱱᱟ ᱱᱚᱰᱮ ᱡᱮ ᱱᱚᱣᱟ ᱱᱚᱝᱠᱟ ᱟᱵᱚ ᱥᱳᱥᱟᱭᱴᱤ, ᱱᱩᱭ ᱫᱟᱫᱟ ᱦᱚᱲ ᱥᱮ ᱵᱟᱹᱵᱩ ᱦᱚᱲ ᱡᱟᱦᱟᱸᱭ ᱞᱟᱹᱭ ᱠᱮᱫᱟ, ᱢᱟᱱᱮ ᱡᱟᱦᱟᱸᱭ ᱞᱟᱹᱜᱤᱫ ᱛᱮ ᱟᱵᱚ ᱵᱚᱱ ᱪᱤᱱᱛᱟᱹ ᱵᱷᱟᱵᱽᱱᱟᱭᱮᱫᱟ, ᱩᱱᱠᱩ ᱦᱚᱲ ᱱᱚᱣᱟ ᱨᱮ ᱡᱩᱲᱟᱹᱣ ᱢᱮᱱᱟᱜ ᱠᱚᱣᱟ ᱥᱮ ᱵᱟᱹᱱᱩᱜ ᱠᱚᱣᱟ, ᱩᱱᱠᱩᱣᱟᱜ ᱪᱟᱦᱤᱫᱟ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ, ᱩᱱᱠᱩᱣᱟᱜ ᱵᱚᱫᱞᱟᱣ ᱨᱮᱱᱟᱜ ᱠᱷᱚᱢᱚᱛᱟ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ, ᱩᱱᱠᱩ ᱦᱚᱲ ᱠᱚ ᱵᱚᱫᱞᱟᱜ ᱞᱟᱹᱜᱤᱫᱚᱜ ᱠᱟᱱᱟ ᱥᱮ ᱵᱟᱝ, ᱚᱱᱟ ᱜᱮ ᱟᱵᱚ ᱢᱟᱵᱚᱱ ᱪᱤᱱᱛᱟᱹᱭᱮᱫ᱾ ᱩᱭᱦᱟᱹᱨ ᱦᱚᱲ ᱫᱚᱭ ᱩᱭᱦᱟᱹᱨᱟ, ᱩᱭᱦᱟᱹᱨ ᱦᱚᱲ ᱫᱚ ᱡᱟᱦᱟᱸᱭ 24 ᱟᱣᱟᱨ ᱩᱭᱦᱟᱹᱨᱟ, ᱠᱤᱱᱛᱩ ᱡᱟᱦᱟᱸᱭ ᱦᱚᱲᱮ ᱞᱟᱹᱜᱤᱫ ᱛᱮᱢ ᱵᱷᱟᱹᱵᱤᱛᱚᱜ ᱠᱟᱱᱟ, ᱩᱱᱤ ᱦᱚᱲ ᱡᱚᱛᱚᱠᱷᱚᱱ ᱟᱡ ᱵᱟᱭ ᱵᱷᱟᱹᱵᱤᱛᱚᱜ ᱠᱟᱱᱟ, ᱟᱡ ᱞᱮᱠᱟᱛᱮ ᱵᱟᱭ ᱵᱷᱟᱹᱵᱤᱛᱚᱜ ᱠᱟᱱᱟ, ᱟᱡ ᱞᱮᱠᱟᱛᱮ ᱵᱟᱭ ᱵᱷᱟᱹᱵᱤᱛᱚᱜ ᱠᱟᱱᱟ᱾ ᱦᱚᱞᱟ ᱠᱚ ᱞᱟᱹᱭᱫᱟ ᱡᱮ ᱠᱩᱧ ᱫᱚ ᱡᱟᱦᱟᱸᱭ ᱫᱟᱜ ᱛᱮᱛᱟᱝ ᱠᱟᱫᱮ ᱩᱱᱤ ᱴᱷᱮᱱ ᱫᱚ ᱵᱟᱭ ᱪᱟᱞᱟᱜᱼᱟ, ᱡᱟᱦᱟᱸᱭ ᱫᱟᱜ ᱛᱮᱛᱟᱝ ᱠᱟᱱᱟ ᱩᱱᱤ ᱜᱮ ᱠᱩᱧ ᱴᱷᱮᱱᱮ ᱪᱟᱞᱟᱜᱼᱟ᱾ ᱟᱫᱚ ᱛᱤᱦᱤᱧ ᱡᱟᱦᱟᱸᱭ ᱠᱚᱵᱚ ᱟᱵᱚ ᱵᱚᱱ ᱦᱟᱨᱟ ᱵᱩᱨᱩᱜ ᱞᱟᱹᱜᱤᱫᱚᱜ ᱠᱟᱱᱟ ᱵᱟ ᱟᱵᱚ ᱵᱚᱱ ᱛᱤᱸᱜᱩ ᱠᱮᱴᱮᱡᱚᱜ ᱞᱟᱹᱜᱤᱫᱚᱜ ᱠᱟᱱᱟ, ᱮᱱᱠᱷᱟᱱ ᱱᱚᱣᱟ ᱠᱚ ᱡᱟᱜᱽᱨᱩᱠᱚᱛᱟ ᱯᱨᱳᱜᱨᱟᱢ ᱠᱚᱨᱮ ᱛᱟᱦᱮᱱ ᱫᱚᱨᱠᱟᱨ ᱠᱟᱱᱟ, ᱦᱤᱡᱩᱜ ᱫᱚᱨᱠᱟᱨ ᱠᱟᱱᱟ᱾ ᱟᱫᱚ ᱛᱤᱦᱤᱧ ᱟᱹᱰᱤ ᱜᱟᱱ ᱟᱵᱚ ᱡᱟᱦᱟᱸᱭ ᱚᱞᱚᱜ ᱯᱟᱲᱦᱟᱣ ᱦᱚᱲ ᱵᱚᱱ ᱠᱚᱱᱴᱨᱤᱵᱤᱭᱩᱥᱚᱱ ᱫᱟᱲᱮ ᱠᱟᱜᱼᱟ᱾ ᱟᱨ ᱛᱤᱦᱤᱧ ᱢᱟ ᱟᱹᱰᱤ, ᱛᱤᱦᱤᱧ ᱱᱚᱣᱟ ᱥᱳᱥᱟᱞ ᱢᱤᱰᱤᱭᱟ ᱱᱩᱱᱟᱹᱜ ᱯᱷᱟᱭᱫᱟ ᱵᱚᱱᱫᱤ ᱠᱟᱱᱟ, ᱚᱠᱟᱨᱮ ᱛᱤᱪᱤ ᱨᱮ ᱢᱤᱫᱴᱟᱝ ᱢᱮᱱᱟᱭᱟ, ᱚᱠᱟᱨᱮ ᱚᱱᱰᱟᱞ ᱨᱮ ᱢᱤᱫᱴᱟᱝ ᱢᱮᱱᱟᱭᱟ, ᱚᱠᱟᱨᱮ ᱡᱟᱢᱥᱮᱫᱽᱯᱩᱨ ᱨᱮ ᱢᱮᱱᱟᱭᱟ, ᱚᱠᱟᱨᱮ ᱵᱮᱝᱜᱟᱞᱳᱨ ᱨᱮ ᱢᱤᱫᱴᱟᱝ ᱢᱮᱱᱟᱭᱟ, ᱚᱠᱟᱨᱮ ᱞᱟᱠᱷᱱᱳ ᱨᱮ ᱢᱮᱱᱟᱭᱟ, ᱚᱠᱟᱨᱮ ᱫᱤᱞᱞᱤ ᱢᱮᱱᱟᱭᱟ᱾ ᱱᱚᱣᱟ ᱥᱳᱥᱟᱞ ᱢᱤᱰᱤᱭᱟ ᱤᱥᱛᱮᱢᱟᱞ ᱠᱟᱛᱮ ᱟᱵᱚ ᱟᱵᱚᱣᱟᱜ ᱟᱭᱰᱤᱭᱟ ᱠᱚᱵᱚᱱ ᱪᱟᱨᱪᱟ ᱫᱟᱲᱮᱭᱟᱜᱼᱟ᱾ ᱵᱮᱥᱤᱨ ᱵᱷᱟᱜᱽ ᱦᱚᱲ ᱠᱚᱠᱚ ᱢᱤᱴᱤᱝ ᱨᱮᱠᱚ ᱦᱤᱡᱩᱜ ᱫᱟᱲᱮᱭᱟᱜᱼᱟ, ᱠᱤᱱᱛᱩ ᱚᱱᱟ ᱦᱚᱸ ᱟᱵᱚ ᱦᱚᱲ ᱵᱟᱠᱚ ᱦᱤᱡᱩᱜ ᱠᱟᱱᱟ᱾ ᱚᱱᱟ ᱦᱚᱸ 18 ᱡᱚᱱ 20 ᱡᱚᱱ ᱦᱚᱲ ᱠᱚ ᱦᱤᱡᱩᱜ ᱠᱟᱱᱟ, ᱡᱟᱦᱟᱸᱭ ᱫᱚ ᱩᱱᱠᱩ ᱟᱠᱚ ᱜᱮᱠᱚ ᱚᱨᱜᱟᱱᱟᱭᱤᱡ ᱠᱟᱱᱟ᱾ ᱟᱫᱚ ᱚᱨᱜᱟᱱᱟᱭᱡᱟᱨ ᱫᱚ ᱥᱩᱫᱷᱩ ᱟᱸᱡᱚᱢ ᱞᱮᱠᱷᱟᱱ ᱫᱚ ᱵᱟᱝ ᱦᱩᱭᱩᱜᱼᱟ, ᱡᱟᱦᱟᱸᱭ ᱠᱚ ᱟᱸᱡᱚᱢ ᱟᱠᱚ ᱠᱟᱱᱟ ᱵᱚᱱ, ᱩᱱᱠᱩᱣᱟᱜ ᱜᱮ ᱪᱮᱫ ᱞᱮᱠᱟ ᱯᱨᱚᱵᱞᱮᱢ ᱛᱟᱠᱚ, ᱚᱱᱟ ᱯᱨᱚᱵᱞᱮᱢ ᱵᱚᱱ ᱥᱚᱞᱵᱷ ᱫᱟᱲᱮᱭᱟᱜ ᱠᱟᱱᱟ ᱥᱮ ᱵᱟᱝ, ᱩᱱᱠᱩ ᱴᱷᱮᱱ ᱥᱟᱡᱮᱥᱚᱱ ᱪᱟᱞᱟᱣ ᱠᱟᱱᱟ ᱥᱮ ᱵᱟᱝ, ᱱᱚᱣᱟ ᱠᱚ ᱵᱷᱟᱹᱵᱤᱛᱚᱜ ᱦᱩᱭᱩᱜ ᱛᱟᱵᱚᱱᱟ᱾ ᱟᱪᱪᱷᱟ, ᱵᱟᱹᱲᱛᱤ ᱵᱟᱝ ᱢᱮᱱ ᱠᱟᱛᱮ ᱥᱩᱠᱩᱢᱟᱨ ᱵᱟᱹᱵᱩ ᱟᱨ ᱱᱩᱠᱩ ᱵᱟᱦᱟᱫᱩᱨ ᱵᱟᱹᱵᱩ ᱛᱟᱠᱚ ᱟᱹᱰᱤ ᱟᱹᱰᱤ ᱫᱷᱚᱱᱭᱚᱵᱟᱫ᱾ ᱤᱧ ᱦᱚᱧ ᱠᱩᱥᱤᱭᱮᱱᱟ ᱡᱮ ᱮᱴᱞᱤᱥᱴ ᱱᱚᱝᱠᱟᱱ ᱯᱨᱳᱜᱨᱟᱢ ᱠᱟᱛᱮ, ᱟᱞᱳᱪᱚᱱᱟ ᱠᱟᱛᱮ ᱛᱟᱹᱯᱤᱧᱚᱜ ᱠᱟᱱᱟ, ᱛᱟᱨᱠᱚᱜ ᱠᱟᱱᱟ, ᱠᱟᱛᱷᱟ ᱠᱚ ᱮᱯᱮᱨᱦᱮᱸᱰᱮᱡᱚᱜ ᱠᱟᱱᱟ, ᱟᱯᱚᱱ ᱟᱯᱚᱱ ᱠᱟᱛᱷᱟ ᱠᱚᱵᱚᱱ ᱞᱟᱹᱭ ᱮᱫᱟ, ᱥᱳᱥᱟᱭᱴᱤ ᱨᱮᱱᱟᱜ ᱠᱟᱛᱷᱟ ᱵᱚᱱ ᱞᱟᱹᱭ ᱮᱫᱟ᱾ ᱟᱫᱚ ᱱᱚᱣᱟ ᱪᱟᱨᱪᱟ ᱤᱫᱤ ᱞᱮᱠᱷᱟᱱ ᱫᱚ ᱱᱟᱭ ᱜᱮ ᱱᱟᱯᱟᱭ ᱜᱮ ᱦᱩᱭᱩᱜᱼᱟ ᱡᱟᱹᱱᱤᱡ ᱠᱷᱟᱱ ᱤᱧᱟᱹᱜ ᱦᱤᱥᱟᱹᱵ ᱛᱮᱫᱚ᱾ ᱢᱟ ᱮᱱᱠᱷᱟᱱ ᱡᱚᱦᱟᱨ ᱜᱮ ᱡᱚᱛᱚ ᱦᱚᱲ ᱜᱮ᱾ ᱟᱹᱰᱤ ᱟᱹᱰᱤ ᱥᱟᱨᱦᱟᱣ ᱫᱟᱫᱟ, ᱟᱹᱵᱤᱱᱟᱜ ᱠᱟᱛᱷᱟ ᱞᱟᱹᱭ ᱯᱟᱥᱱᱟᱣ ᱞᱟᱹᱜᱤᱫ᱾ ᱟᱨ ᱵᱟᱠᱚ ᱢᱮᱱᱟ, ᱠᱩᱧ, ᱦᱩᱭ ᱫᱟᱲᱮᱭᱟᱜᱼᱟ ᱠᱩᱧ ᱫᱟᱜ ᱫᱚ ᱵᱟᱭ ᱪᱟᱞᱟᱜᱼᱟ, ᱢᱮᱱᱠᱷᱟᱱ ᱱᱤᱛᱚᱜ ᱴᱮᱠᱱᱳᱞᱚᱡᱤ ᱩᱱᱟᱹᱜ ᱦᱮᱡ ᱮᱱᱟ, ᱚᱱᱟ ᱢᱚᱴᱚᱨ ᱠᱚᱠᱚ ᱵᱟᱹᱭᱥᱟᱹᱣ ᱠᱮᱜᱼᱟ, ᱚᱲᱟᱜ ᱚᱲᱟᱜ ᱦᱚᱸ ᱥᱮᱴᱮᱨᱚᱜ ᱠᱟᱱᱟ᱾ ᱟᱨ ᱱᱚᱝᱠᱟ ᱛᱮᱵᱚᱱ ᱥᱮᱴᱮᱨ ᱫᱟᱲᱮᱭᱟᱜᱼᱟ, ᱟᱵᱚ ᱜᱮ ᱚᱱᱟ ᱵᱚᱱ ᱠᱟᱹᱢᱤ ᱫᱟᱲᱮᱭᱟᱜᱼᱟ᱾ ᱟᱨ ᱟᱹᱰᱤ ᱦᱚᱲ ᱫᱚ ᱵᱟᱠᱚ ᱢᱮᱱᱟ, ᱡᱮᱛᱮ ᱦᱚᱲ ᱫᱚ ᱵᱟᱠᱚ ᱠᱟᱹᱢᱤᱭᱟ, ᱡᱮᱛᱮ ᱦᱚᱲ ᱫᱚ ᱥᱮᱸᱫᱽᱨᱟ ᱦᱚᱸ ᱵᱟᱠᱚ ᱪᱟᱞᱟᱜᱼᱟ, ᱡᱮᱛᱮ ᱦᱚᱲ ᱫᱚ ᱱᱟᱞᱦᱟ ᱦᱚᱸ ᱵᱟᱠᱚ ᱪᱟᱞᱟᱜᱼᱟ, ᱟᱫᱷᱟ ᱫᱚ ᱚᱲᱟᱜ ᱨᱮᱜᱮ ᱠᱚ ᱛᱟᱦᱮᱱᱟ᱾ ᱚᱱᱠᱟᱜᱮ ᱥᱚᱢᱟᱡᱽ ᱨᱮ ᱡᱮᱛᱮ ᱦᱚᱲ ᱫᱚ ᱵᱟᱠᱚ ᱩᱭᱦᱟᱹᱨᱟ, ᱟᱨ ᱡᱟᱦᱟᱸᱭ ᱠᱚᱠᱚ ᱩᱭᱦᱟᱹᱨᱟ ᱩᱱᱠᱩ ᱦᱩᱭ ᱫᱟᱲᱮᱭᱟᱜᱼᱟ ᱵᱟᱠᱚ ᱠᱟᱹᱢᱤ ᱫᱟᱲᱮᱭᱟᱜᱼᱟ᱾ ᱮᱱᱠᱷᱟᱱ ᱟᱵᱚᱣᱟᱜ ᱫᱚ ᱱᱚᱣᱟ ᱜᱮ ᱢᱮᱱᱞᱤ ᱠᱟᱹᱢᱤ ᱠᱟᱱᱟ ᱠᱤ ᱰᱷᱮᱨ ᱠᱷᱚᱱ ᱰᱷᱮᱨ ᱟᱵᱚᱨᱤᱱ ᱦᱚᱲ ᱩᱭᱦᱟᱹᱨ ᱢᱟᱠᱚ, ᱫᱤᱥᱟᱹᱭ ᱢᱟᱠᱚ, ᱟᱨ ᱚᱱᱟ ᱜᱨᱟᱣᱩᱱᱰ ᱨᱮᱵᱚᱱ ᱟᱵᱚ ᱵᱚᱱ ᱠᱟᱹᱢᱤᱭᱟ, ᱮᱴᱟᱜ ᱦᱚᱲ ᱫᱚ ᱵᱟᱝ ᱨᱮᱦᱚᱸ ᱟᱵᱚ ᱵᱚᱱ ᱠᱟᱹᱢᱤᱭᱟ᱾ ᱱᱚᱣᱟ ᱪᱮᱥᱴᱟ ᱠᱟᱛᱮᱫ ᱜᱮ ᱱᱚᱣᱟ ᱜᱟᱞᱢᱟᱨᱟᱣ ᱠᱚ ᱵᱚᱱ ᱮᱦᱚᱵ ᱟᱠᱟᱜᱼᱟ᱾ ᱟᱨ ᱵᱤᱦᱟᱨ, ᱵᱮᱝᱜᱚᱞ, ᱟᱥᱟᱢ, ᱳᱰᱤᱥᱟ, ᱵᱷᱟᱨᱚᱛ ᱡᱟᱠᱟᱛ ᱨᱮ ᱟᱹᱰᱤ ᱟᱭᱢᱟ ᱥᱟᱱᱛᱟᱲ ᱢᱮᱱᱟᱜ ᱟᱠᱟᱫ ᱵᱚᱱᱟ, ᱚᱱᱟ ᱥᱟᱶᱛᱮ ᱨᱮ ᱵᱷᱟᱨᱚᱛ ᱠᱷᱚᱱ ᱵᱟᱦᱨᱮ ᱦᱚᱸ ᱢᱮᱱᱟᱜ ᱟᱠᱟᱫ ᱵᱚᱱᱟ᱾ ᱢᱮᱱᱠᱷᱟᱱ ᱱᱚᱣᱟ ᱩᱭᱦᱟᱹᱨ ᱠᱚ ᱢᱤᱫ ᱴᱷᱮᱱ ᱵᱟᱵᱚᱱ ᱜᱟᱞᱚᱪ ᱢᱤᱫ ᱫᱟᱲᱮᱭᱟᱜ ᱠᱟᱱᱟ᱾ ᱥᱟᱢᱟᱡᱤᱠ ᱨᱩᱯ ᱛᱮ ᱢᱟ ᱟᱹᱣᱨᱤ ᱦᱩᱭᱩᱜᱼᱟ᱾ ᱥᱟᱢᱟᱡᱤᱠ ᱨᱩᱯ ᱛᱮ ᱟᱵᱚ ᱵᱚᱱ ᱪᱮᱥᱴᱟ ᱟᱠᱟᱫ 2025 ᱨᱮ ᱞᱩᱜᱩᱵᱩᱨᱩ ᱜᱷᱟᱱᱴᱟ ᱵᱟᱲᱤ ᱨᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱫᱮᱥ ᱨᱮᱱ ᱫᱤᱥᱚᱢ ᱨᱮᱱ ᱦᱚᱛᱮ ᱦᱟᱛᱮ ᱛᱮ ᱱᱚᱰᱮ ᱵᱚᱱ ᱫᱩᱲᱩᱵ ᱠᱚᱣᱟ᱾ ᱚᱱᱠᱟᱜᱮ ᱯᱟᱨᱟᱥᱱᱟᱛᱷ ᱢᱟᱨᱟᱝ ᱵᱩᱨᱩ ᱢᱮᱱᱟᱜᱼᱟ, ᱡᱟᱦᱟᱸ ᱨᱮ ᱥᱮᱫᱟᱭ ᱦᱟᱲᱟᱢ ᱦᱟᱯᱲᱟᱢ ᱠᱚᱠᱚ ᱫᱩᱲᱩᱵ ᱞᱮᱱᱟ᱾ ᱟᱨ ᱱᱚᱣᱟ ᱠᱚᱫᱚ ᱠᱚᱲᱟ ᱜᱤᱫᱽᱨᱟᱹ ᱠᱚᱣᱟᱜ ᱟᱹᱭᱩᱨ ᱛᱮᱜᱮ ᱦᱩᱭᱩᱜᱼᱟ᱾ ᱟᱨ ᱵᱟᱠᱚ ᱢᱮᱱᱟ, ᱢᱟᱹᱡᱷᱤ ᱦᱟᱲᱟᱢ ᱠᱚᱢᱟ ᱛᱟᱨᱮᱱ ᱛᱟᱠᱚ ᱢᱟᱲᱟᱝ ᱠᱷᱚᱱ ᱠᱷᱟᱨᱮᱱ ᱤᱫᱤᱜ ᱠᱟᱱᱟ᱾ ᱱᱚᱝᱠᱟᱛᱮ ᱟᱫᱚ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱥᱟᱱᱟᱢ ᱠᱚᱜᱮ ᱥᱟᱨᱦᱟᱣ ᱪᱟᱞ ᱞᱤᱧ ᱮᱢᱟ ᱯᱮᱭᱟ᱾ ᱱᱚᱣᱟ ᱥᱮᱞᱮᱫ ᱮᱱᱟ ᱵᱚᱱ, ᱜᱟᱞᱢᱟᱨᱟᱣ ᱠᱟᱛᱷᱟ ᱵᱚᱱ ᱫᱚᱦᱚ ᱠᱮᱜᱼᱟ᱾ ᱠᱳᱥᱤᱥ ᱢᱟᱵᱚᱱ ᱰᱷᱮᱨ ᱠᱷᱚᱱ ᱰᱷᱮᱨ ᱡᱟᱦᱟᱸ ᱜᱮ ᱠᱟᱛᱷᱟ ᱜᱟᱞᱢᱟᱨᱟᱜᱼᱟ, ᱱᱚᱣᱟ ᱡᱤᱭᱚᱱ ᱨᱮ ᱟᱬᱜᱚ ᱨᱮᱱᱟᱝ ᱫᱚᱨᱠᱟᱨᱚᱜ ᱠᱟᱱᱟ, ᱯᱨᱮᱠᱴᱤᱠᱟᱞ ᱢᱩᱢᱮᱱᱴ ᱨᱮ ᱟᱹᱜᱩ ᱫᱚᱨᱠᱟᱨᱚᱜ ᱠᱟᱱᱟ᱾ ᱵᱟᱠᱷᱟᱱ ᱥᱤᱨᱤᱯ ᱵᱚᱱ ᱨᱚᱲ ᱜᱤᱰᱤᱭᱮᱜᱼᱟ᱾ ᱱᱩᱱᱟᱹᱜ ᱱᱟᱯᱟᱭ ᱫᱟᱫᱟ, ᱡᱤᱥᱤ ᱫᱟᱫᱟ ᱛᱟᱹᱠᱤᱱ ᱠᱤᱱ ᱞᱟᱹᱭ ᱠᱮᱜᱼᱟ, ᱱᱚᱣᱟ ᱠᱚᱫᱚ ᱢᱤᱫᱴᱤᱡ ᱯᱨᱮᱠᱴᱤᱠᱟᱞ ᱱᱚᱞᱮᱡᱽ ᱠᱟᱱᱟ, ᱟᱨ ᱟᱹᱠᱤᱱᱟᱜ ᱡᱟᱦᱟᱸ ᱮᱠᱥᱯᱤᱨᱤᱭᱮᱱᱥ ᱠᱟᱱᱟ, ᱟᱵᱚ ᱞᱟᱹᱜᱤᱫ ᱫᱚ ᱚᱱᱟ ᱱᱚᱞᱮᱡᱽ ᱠᱟᱱᱟ᱾ ᱟᱨ ᱟᱵᱚ ᱡᱩᱫᱤ ᱚᱱᱟ ᱱᱚᱞᱮᱡᱽ ᱵᱚᱱ ᱥᱮᱭᱟᱨᱟ, ᱮᱱᱠᱷᱟᱱ ᱚᱱᱟ ᱫᱚ ᱦᱚᱲ ᱠᱚ ᱞᱟᱹᱜᱤᱫ ᱮᱡᱩᱠᱮᱥᱚᱱ ᱦᱩᱭ ᱫᱟᱲᱮᱭᱟᱜᱼᱟ᱾ ᱚᱱᱟ ᱮᱡᱩᱠᱮᱥᱚᱱ ᱨᱤᱱᱤᱡ ᱯᱟᱨᱴ ᱟᱵᱚ ᱛᱤᱨᱮᱵᱚᱱ ᱵᱮᱱᱟᱣᱟ? ᱡᱚᱵ ᱟᱵᱚ ᱵᱚᱱ ᱥᱮᱭᱟᱨᱟ ᱠᱤ ᱵᱟᱝ ᱟᱵᱚᱣᱟᱜ ᱥᱚᱢᱟᱡᱽ ᱨᱮᱦᱚᱸ ᱱᱚᱝᱠᱟᱱ ᱩᱭᱦᱟᱹᱨᱟᱱ ᱦᱚᱲ ᱢᱮᱱᱟᱜ ᱠᱚᱣᱟ, ᱩᱭᱦᱟᱹᱨᱮᱜᱼᱟ ᱠᱚ᱾ ᱮᱱᱠᱷᱟᱱ ᱢᱤᱫᱴᱤᱡ ᱠᱚᱢᱩᱱᱤᱠᱮᱥᱚᱱ ᱡᱟᱦᱟᱸ ᱜᱮᱯᱤᱝ ᱦᱩᱭᱩᱜ ᱠᱟᱱᱟ, ᱢᱟᱱᱮ 3CC formula ᱢᱤᱫᱴᱤᱡ ᱵᱚᱱ ᱵᱮᱱᱟᱣ ᱟᱠᱟᱫ, 3CC, communication, ᱠᱚᱨᱮᱥᱯᱚᱱᱰᱮᱱᱥ ᱟᱨ ᱠᱟᱱᱮᱠᱴᱤᱵᱤᱴᱤ᱾ ᱱᱩᱠᱩᱣᱟᱜ ᱡᱟᱦᱟᱸ ᱱᱤᱛᱚᱜ ᱥᱚᱢᱟᱡᱽ ᱨᱮ ᱦᱩᱭᱩᱜ ᱠᱟᱱᱟ ᱠᱤ ᱟᱵᱚᱨᱮᱱ ᱟᱹᱛᱩ ᱫᱤᱥᱚᱢ ᱦᱚᱲ ᱫᱚ ᱟᱹᱛᱩ ᱨᱮᱜᱮ ᱢᱮᱱᱟᱜ ᱠᱚᱣᱟ, ᱵᱟᱡᱟᱨ ᱱᱟᱜᱟᱨ ᱦᱚᱲ ᱨᱮᱱ ᱫᱚ ᱵᱟᱡᱟᱨ ᱨᱮᱜᱮ ᱢᱮᱱᱟᱜ ᱠᱚᱣᱟ᱾ ᱮᱱᱠᱷᱟᱱ ᱱᱩᱠᱩ ᱛᱟᱞᱟᱨᱮ ᱡᱟᱦᱟᱸ ᱠᱚᱢᱩᱱᱤᱠᱮᱥᱚᱱ ᱜᱮᱯ ᱦᱩᱭᱩᱜ ᱠᱟᱱᱟ, ᱚᱱᱟ ᱠᱟᱨᱚᱱ ᱛᱮ ᱟᱵᱚ ᱛᱟᱞᱟᱨᱮ ᱢᱤᱫᱴᱤᱡ ᱟᱹᱰᱤ ᱜᱟᱱ ᱮᱯᱮᱨᱦᱮᱸᱰᱮᱡ ᱦᱤᱡᱩᱜ ᱠᱟᱱᱟ᱾ ᱟᱫᱚ ᱠᱳᱥᱤᱥ ᱟᱵᱚᱱ ᱦᱤᱡᱩᱜ ᱠᱟᱱ ᱫᱤᱱ ᱱᱚᱣᱟ ᱠᱚ ᱟᱞᱚ ᱦᱩᱭᱩᱜ ᱢᱟ᱾ ᱟᱨ ᱴᱮᱠᱱᱤᱠᱟᱞ ᱨᱩᱯ ᱛᱮ ᱩᱱᱠᱩ ᱴᱷᱮᱱ ᱦᱚᱸ ᱱᱤᱛᱚᱜ ᱡᱟᱦᱟᱸ ᱞᱮᱠᱟ ᱱᱚᱣᱟ ᱨᱮᱱᱟᱜ ᱵᱷᱤᱰᱤᱭᱳ ᱤᱭᱩᱴᱤᱭᱩᱵ ᱨᱮ ᱟᱯᱞᱳᱰᱚᱜᱼᱟ, ᱯᱷᱮᱥᱵᱩᱠ ᱨᱮ ᱟᱯᱞᱳᱰᱚᱜᱼᱟ, ᱛᱚ ᱟᱹᱰᱤ ᱦᱚᱲ ᱠᱚ ᱵᱟᱰᱟᱭᱟ, ᱟᱹᱰᱤ ᱦᱚᱲ ᱠᱚ ᱪᱮᱫᱚᱜᱼᱟ, ᱟᱹᱰᱤ ᱦᱚᱲ ᱠᱚ ᱞᱟᱹᱭᱟ᱾ ᱤᱵᱷᱮᱱ ᱟᱵᱚᱨᱮᱱ ᱠᱚᱲᱟ ᱢᱮᱱᱟᱜ ᱠᱚᱣᱟ, 50 ᱰᱤᱥᱴᱨᱤᱠᱴ ᱨᱮ ᱠᱚᱲᱟ ᱵᱚᱱ ᱵᱮᱱᱟᱣ ᱟᱠᱟᱫ ᱠᱚᱣᱟ᱾ ᱱᱩᱠᱩ 50 ᱰᱤᱥᱴᱨᱤᱠᱴ ᱨᱮᱱ ᱠᱚᱲᱟ ᱵᱟᱹᱭ ᱵᱟᱹᱭ ᱛᱮ ᱱᱩᱠᱩᱣᱟᱜ ᱴᱨᱮᱱᱤᱝ ᱦᱩᱭᱩᱜ ᱠᱟᱱᱟ᱾ ᱟᱨ ᱛᱤᱞᱠᱟᱹ ᱦᱩᱞ ᱞᱤᱰᱟᱨᱥ ᱫᱚ ᱥᱤᱨᱤᱯ ᱟᱨ ᱥᱤᱨᱤᱯ ᱱᱚᱣᱟ ᱜᱮ ᱠᱟᱹᱢᱤᱭᱮᱫᱼᱟᱭ, ᱞᱤᱰᱟᱨᱥᱤᱯ ᱰᱮᱵᱷᱞᱚᱯᱢᱮᱱᱴ ᱨᱮ ᱠᱟᱹᱢᱤᱭᱮᱫᱼᱟᱭ᱾ ᱟᱨ ᱞᱤᱰᱟᱨᱥᱤᱯ ᱰᱮᱵᱷᱞᱚᱯᱢᱮᱱᱴ ᱨᱮᱫᱚ ᱢᱟᱹᱡᱷᱤ ᱟᱹᱨᱤ, ᱯᱟᱨᱜᱟᱱᱟ ᱟᱹᱨᱤ, ᱵᱟᱨᱭᱟ ᱞᱮᱠᱟᱱ ᱮᱡᱩᱠᱮᱥᱚᱱ ᱮᱢᱚᱜ ᱠᱟᱱᱟ, ᱠᱚᱱᱥᱴᱤᱴᱤᱭᱩᱥᱚᱱ ᱮᱡᱩᱠᱮᱥᱚᱱ ᱟᱨ ᱢᱤᱫᱴᱤᱡ ᱫᱚ ᱥᱳᱥᱟᱞ ᱮᱡᱩᱠᱮᱥᱚᱱ᱾ ᱡᱟᱵ ᱢᱤᱫᱴᱤᱡ ᱦᱚᱲ ᱵᱷᱟᱣᱱᱟᱛᱢᱚᱠ, ᱢᱚᱛᱞᱚᱵ ᱥᱟᱢᱟᱡᱤᱠ ᱨᱩᱯ ᱛᱮ ᱥᱚᱥᱚᱠᱛ ᱮᱱᱟᱭ ᱟᱨ ᱥᱚᱝᱵᱤᱫᱷᱟᱱᱤᱠ ᱨᱩᱯ ᱛᱮ ᱥᱚᱥᱚᱠᱛ ᱮᱱᱟᱭ, ᱚᱴᱳᱢᱮᱴᱤᱠᱞᱤ ᱵᱟᱠᱤ ᱡᱤᱱᱤᱥ ᱨᱮᱦᱚᱸ ᱟᱡ ᱵᱟᱹᱭ ᱵᱟᱹᱭ ᱛᱮ ᱢᱟᱲᱟᱝ ᱥᱮᱫ ᱮ ᱞᱟᱦᱟ ᱫᱟᱲᱮᱭᱟᱜᱼᱟ᱾ ᱟᱫᱚ ᱱᱚᱣᱟ ᱥᱮᱞᱮᱫ ᱨᱮ ᱱᱩᱱᱟᱹᱜ ᱪᱮᱦᱨᱟ ᱵᱚᱱ ᱨᱚᱲ ᱠᱮᱜᱼᱟ, ᱠᱟᱛᱷᱟ ᱵᱚᱱ ᱫᱚᱦᱚ ᱠᱮᱜᱼᱟ, 10 ᱵᱟᱡᱮ ᱦᱟᱹᱵᱤᱡ ᱵᱚᱱ ᱜᱟᱞᱢᱟᱨᱟᱣ ᱮᱱᱟ᱾ ᱥᱟᱱᱟᱢ ᱠᱚ ᱟᱹᱰᱤ ᱟᱹᱰᱤ ᱥᱟᱨᱦᱟᱣ᱾ ᱨᱟᱛᱤᱠᱟᱱᱛ ᱫᱟᱫᱟ, ᱠᱤᱥᱠᱩ ᱜᱚᱢᱠᱮ ᱫᱟᱫᱟ, ᱥᱩᱱᱟᱹᱨᱟᱢ ᱫᱟᱫᱟ, ᱟᱭᱢᱟ ᱜᱮ ᱥᱚᱝᱠᱚᱨ ᱫᱟ ᱛᱟᱹᱠᱤᱱ, ᱥᱟᱱᱟᱢ ᱨᱚᱜᱷᱩᱱᱟᱛᱷ ᱢᱩᱨᱢᱩ ᱜᱚᱢᱠᱮ, ᱵᱤᱮᱱ ᱜᱚᱢᱠᱮ ᱛᱟᱹᱠᱤᱱᱟᱜ ᱢᱤᱭᱩᱴ ᱠᱟᱨᱚᱱ ᱛᱮ ᱵᱟᱝ ᱦᱩᱭ ᱞᱮᱱᱟ ᱨᱚᱲ, ᱚᱱᱟ ᱠᱷᱟᱹᱛᱤᱨ ᱤᱠᱟᱹ ᱵᱚᱱ ᱠᱷᱚᱡᱚᱜᱼᱟ᱾ ᱟᱨ ᱵᱟᱹᱠᱤ ᱡᱟᱦᱟᱸ ᱜᱮ ᱜᱟᱞᱢᱟᱨᱟᱣ ᱨᱮᱱᱟᱜ ᱛᱟᱦᱮᱱᱟ ᱯᱟᱨᱥᱚᱱᱟᱞᱤ ᱦᱚᱸ, ᱡᱮᱢᱚᱱ ᱵᱚᱱ ᱠᱳᱥᱤᱥ ᱢᱟ, ᱟᱹᱞᱤᱧᱟᱜ ᱱᱟᱢᱵᱟᱨ ᱪᱮᱴ ᱥᱮᱠᱥᱚᱱ ᱨᱮᱦᱚᱸ ᱢᱮᱱᱟᱜᱼᱟ, ᱟᱨ ᱤᱭᱟᱹ ᱵᱮᱱ ᱫᱚᱦᱲᱟ ᱞᱤᱧ ᱞᱟᱹᱭ ᱟᱯᱮ ᱠᱟᱱᱟ, 9031092112᱾ ᱟᱹᱞᱤᱧ ᱫᱚ ᱜᱨᱩᱯ ᱯᱩᱨᱟᱹ ᱜᱨᱟᱣᱩᱱᱰ ᱨᱮ ᱠᱟᱹᱢᱤ, ᱥᱤᱨᱤᱯ ᱜᱨᱟᱣᱩᱱᱰ ᱨᱮ ᱚᱱᱟ ᱠᱟᱹᱢᱤ ᱨᱤᱱᱤᱡ ᱦᱚᱲ ᱠᱟᱱᱟᱞᱤᱧ᱾ ᱵᱟᱹᱠᱤ ᱡᱟᱭᱜᱟ ᱫᱚ ᱵᱟᱹᱞᱤᱧ ᱠᱟᱹᱢᱤ ᱫᱟᱲᱮᱭᱟᱜᱼᱟ, ᱞᱮᱠᱤᱱ ᱜᱨᱟᱣᱩᱱᱰ ᱨᱮ ᱡᱟᱦᱟᱸ ᱨᱮᱜᱮ ᱯᱮ ᱢᱮᱱᱟ, ᱵᱤᱦᱟᱨ ᱨᱮ, ᱟᱥᱟᱢ ᱨᱮ, ᱩᱲᱤᱥᱥᱟ ᱨᱮ, ᱡᱮᱛᱮ ᱞᱮᱠᱟ ᱥᱚᱢᱟᱡᱽ ᱤᱫᱤ ᱠᱟᱛᱮ ᱡᱟᱦᱟᱸ ᱜᱮ ᱠᱟᱹᱢᱤ ᱦᱩᱭᱩᱜᱼᱟ, ᱱᱚᱣᱟ ᱜᱮ᱾ ᱟᱫᱚ ᱵᱟᱦᱟᱫᱩᱨ ᱛᱤᱠᱤᱱ ᱫᱟ ᱛᱤᱠᱤᱱ ᱢᱩᱪᱟᱹᱫ ᱪᱟᱵᱟ ᱞᱟᱹᱜᱤᱫ ᱞᱤᱧ ᱱᱮᱦᱚᱨᱚᱜᱼᱟ ᱠᱤ ᱢᱟ ᱫᱷᱟᱱᱭᱟᱯᱟᱱ ᱜᱮᱭᱟᱯᱟᱱ ᱮᱢ ᱠᱟᱛᱮ ᱛᱮᱦᱮᱧᱟᱜ ᱱᱚᱣᱟ ᱥᱮᱞᱮᱫ ᱡᱟᱦᱟᱸ ᱜᱮ ᱦᱩᱭ ᱞᱮᱱ, ᱱᱚᱣᱟ ᱵᱚᱱ ᱢᱩᱪᱟᱹᱫ ᱟᱵᱚᱱ᱾ ᱥᱚᱝᱠᱚᱨ ᱵᱟᱹᱵᱩ, ᱠᱟᱹᱴᱤᱡ ᱨᱚᱲ ᱦᱚᱪᱚᱭ ᱵᱮᱱ᱾ ᱦᱳᱭ, ᱥᱚᱝᱠᱚᱨ ᱵᱟᱹᱵᱩ ᱵᱟᱹᱠᱤᱱ ᱨᱚᱲ ᱟᱠᱟᱫᱼᱟ, ᱩᱱᱠᱤᱱ ᱠᱤᱱ ᱨᱚᱲ ᱧᱚᱜ ᱞᱟᱹᱜᱤᱫ᱾ ᱥᱚᱝᱠᱚᱨ ᱢᱟᱨᱰᱤ, ᱩᱱᱠᱤᱱ ᱠᱟᱹᱡ ᱠᱤᱱ ᱨᱚᱲ ᱞᱟᱹᱜᱤᱫ᱾ ᱦᱳᱭ, ᱦᱳᱭ, ᱴᱷᱤᱠ ᱜᱮᱭᱟ, ᱢᱟ ᱤᱭᱟᱹ ᱠᱟᱱᱟ᱾ ᱟᱹᱞᱤᱧ ᱫᱚ ᱱᱟᱜ ᱰᱷᱮᱨ ᱫᱚ ᱵᱟᱹᱞᱤᱧ ᱢᱮᱱᱟ, ᱵᱟᱥ ᱵᱮᱥᱤᱨ ᱵᱷᱟᱜᱽ ᱠᱟᱛᱷᱟ ᱟᱹᱰᱤ ᱵᱮᱥ ᱵᱮᱥ ᱯᱮ ᱢᱮᱱ ᱠᱮᱫ ᱛᱟᱵᱚᱱᱟ᱾ ᱡᱚᱛᱚ ᱠᱷᱚᱱ ᱢᱟᱲᱟᱝ ᱥᱩᱠᱩᱢᱟᱨ ᱵᱟᱹᱵᱩ, ᱵᱟᱦᱟᱫᱩᱨ ᱵᱟᱹᱵᱩ, ᱟᱯᱮᱭᱟᱜ ᱡᱟᱦᱟᱸ ᱩᱭᱦᱟᱹᱨ ᱛᱟᱯᱮ, ᱱᱚᱣᱟ ᱫᱚ ᱟᱹᱰᱤ ᱮᱰᱵᱷᱟᱱᱥ ᱩᱭᱦᱟᱹᱨ ᱠᱟᱱ ᱛᱟᱵᱚᱱᱟ᱾ ᱟᱨ ᱱᱚᱣᱟ ᱛᱮᱜᱮ ᱵᱚᱱ ᱞᱟᱦᱟᱱᱛᱤᱜᱼᱟ᱾ ᱟᱨ ᱱᱚᱣᱟ ᱨᱮᱭᱟᱜ ᱢᱤᱥᱤᱝ ᱞᱤᱝᱠ ᱡᱟᱦᱟᱸ ᱠᱚ ᱢᱮᱱᱟ ᱡᱮ ᱜᱟᱭᱟᱵ ᱦᱩᱭ ᱠᱟᱲᱤ ᱡᱚ ᱦᱮ ᱱᱟ, ᱚᱱᱟ ᱨᱮ ᱠᱟᱹᱴᱤᱡ ᱟᱹᱞᱤᱧ ᱡᱚᱥ ᱯᱨᱚᱠᱟᱥ ᱞᱤᱧ᱾ ᱡᱚᱛᱚ ᱠᱷᱚᱱ ᱢᱟᱲᱟᱝ ᱟᱵᱚ ᱚᱠᱟ ᱠᱷᱚᱱ ᱵᱚᱱ ᱦᱮᱡ ᱮᱱᱟ? ᱥᱚᱢᱟᱡᱽ᱾ ᱨᱚᱛᱤᱠᱟᱱᱛ ᱵᱟᱹᱵᱩ ᱡᱟᱦᱟᱸᱭ ᱞᱟᱹᱭ ᱠᱮᱜᱼᱟ, ᱢᱟᱹᱱ ᱢᱟᱱᱟᱣ, ᱦᱩᱰᱤᱧ ᱢᱟᱨᱟᱝ, ᱟᱨ ᱱᱚᱜᱼᱚ ᱱᱚᱣᱟ ᱜᱮ ᱟᱵᱚᱣᱟᱜ ᱥᱚᱢᱟᱡᱽ ᱨᱮᱭᱟᱜ ᱡᱚᱛᱚ ᱠᱷᱚᱱ ᱫᱚᱲᱚ ᱡᱤᱱᱤᱥ ᱠᱟᱱᱟ᱾ ᱱᱚᱣᱟ ᱡᱮᱢᱚᱱ ᱡᱟᱦᱟᱸ ᱞᱮᱠᱟ ᱛᱮᱵᱚᱱ ᱫᱚᱦᱚᱭ ᱢᱟ, ᱤᱱᱟᱹ ᱠᱷᱟᱱ ᱜᱮᱵᱚᱱ ᱵᱟᱲᱦᱟᱜᱼᱟ᱾ ᱟᱞᱮ ᱛᱮᱦᱮᱧ ᱡᱮ ᱦᱮᱱᱟᱜ ᱞᱮᱭᱟ ᱵᱟᱦᱨᱮ ᱨᱮ, ᱭᱟ ᱡᱟᱦᱟᱸ ᱛᱤᱱᱟᱹᱜ ᱜᱮ ᱱᱚᱣᱟ ᱫᱤᱥᱚᱢ ᱨᱮ, ᱵᱟᱦᱨᱮ ᱫᱤᱥᱚᱢ ᱨᱮ, ᱱᱚᱣᱟ ᱫᱚ ᱱᱚᱜᱼᱚ ᱱᱚᱣᱟ ᱢᱟᱹᱱ ᱢᱟᱱᱟᱣ ᱥᱚᱢᱟᱡᱽ ᱨᱮᱭᱟᱜ ᱫᱟᱲᱮ ᱛᱮᱜᱮ ᱞᱮ ᱥᱮᱴᱮᱨ ᱟᱠᱟᱱᱟ᱾ ᱱᱟᱢᱵᱟᱨ 2, ᱨᱚᱜᱷᱩᱱᱟᱛᱷ ᱴᱩᱰᱩ ᱵᱟᱹᱵᱩ ᱡᱟᱦᱟᱸᱭ ᱢᱮᱱ ᱠᱮᱜᱼᱟ, ᱟᱵᱚᱣᱟᱜ ᱦᱟᱥᱟ ᱠᱟᱹᱴᱤᱡ ᱠᱟᱹᱴᱤᱡ ᱢᱟᱱᱮ ᱠᱩᱴᱨᱟᱹ ᱠᱩᱴᱨᱟᱹ ᱪᱟᱵᱟᱜ ᱠᱟᱱᱟ, ᱵᱚᱭᱦᱟ ᱵᱚᱱ ᱰᱷᱮᱨ ᱤᱫᱤᱜ ᱠᱟᱱᱟ᱾ ᱟᱵᱚᱨᱮᱱ ᱦᱟᱯᱲᱟᱢ ᱠᱚᱫᱚ 150 ᱵᱤᱜᱷᱟᱹ, 200 ᱵᱤᱜᱷᱟᱹ ᱛᱟᱦᱮᱸ ᱠᱟᱱ ᱛᱟᱠᱚᱣᱟ, ᱢᱚᱬᱮ ᱜᱚᱴᱟᱝ, ᱛᱩᱨᱩᱭ ᱜᱚᱴᱟᱝ ᱵᱚᱭᱦᱟ᱾ ᱱᱚᱣᱟ ᱨᱮᱭᱟᱜ ᱢᱤᱫᱴᱟᱝ ᱜᱮ ᱥᱚᱞᱩᱥᱚᱱ ᱢᱮᱱᱟᱜᱼᱟ᱾ ᱱᱚᱣᱟ ᱥᱚᱞᱩᱥᱚᱱ ᱫᱚ ᱱᱚᱣᱟ ᱞᱤᱧ ᱞᱟᱹᱭᱮᱜᱼᱟ ᱡᱮ ᱟᱹᱞᱤᱧ ᱫᱚ ᱱᱚᱣᱟ ᱟᱞᱮᱭᱟᱜ ᱰᱤᱯᱟᱨᱴᱢᱮᱱᱴ ᱠᱷᱚᱱ ᱟᱹᱰᱤᱜᱟᱱ ᱫᱤᱥᱚᱢ ᱞᱤᱧ ᱫᱟᱬᱟ ᱟᱹᱜᱩ ᱟᱠᱟᱫᱼᱟ, ᱟᱢᱮᱨᱤᱠᱟ ᱦᱩᱭᱱᱟ, ᱠᱟᱱᱟᱰᱟ ᱦᱩᱭᱱᱟ, ᱟᱨᱚ ᱥᱤᱝᱜᱟᱯᱩᱨ᱾ ᱛᱚ ᱠᱟᱱᱟᱰᱟ ᱠᱚᱨᱮ ᱡᱟᱦᱟᱸ ᱞᱤᱧ ᱧᱮᱞ ᱠᱮᱜᱼᱟ, ᱱᱚᱣᱟ ᱫᱚ ᱩᱱᱠᱩ ᱫᱚ ᱪᱮᱫ ᱠᱳᱚᱯᱟᱨᱮᱴᱤᱵᱷ, ᱟᱹᱛᱩ ᱨᱮᱜᱮ ᱠᱳᱚᱯᱟᱨᱮᱴᱤᱵᱷ ᱛᱟᱠᱚ᱾ ᱟᱫᱚ ᱟᱹᱞᱤᱧ ᱯᱟᱥᱴᱟ ᱞᱤᱧ ᱪᱮᱥᱴᱟ ᱞᱮᱫᱼᱟ, ᱟᱞᱮ ᱡᱟᱦᱟᱸ ᱛᱤᱱᱟᱹᱜ ᱜᱮ ᱵᱟᱵᱟ ᱛᱟᱠᱚ ᱢᱚᱬᱮ ᱵᱚᱭᱦᱟ ᱠᱚ ᱛᱟᱦᱮᱸ ᱠᱟᱱᱟ, ᱟᱹᱞᱤᱧ ᱵᱚᱭᱦᱟ ᱠᱚ ᱛᱟᱦᱮᱸ ᱠᱟᱱᱟ᱾ ᱟᱫᱚ ᱞᱤᱧ ᱢᱮᱱ, ᱟᱞᱮ ᱵᱷᱤᱛᱨᱤ ᱨᱮᱜᱮᱧ ᱢᱮᱱ ᱠᱮᱜᱼᱟ ᱡᱮ ᱵᱟᱝ, ᱟᱵᱚ ᱫᱚ ᱚᱱᱟ ᱠᱳᱚᱯᱟᱨᱮᱴᱤᱵᱷ ᱪᱮᱫ ᱵᱚᱱ ᱵᱮᱱᱟᱣᱟ, ᱡᱟᱦᱟᱸ ᱠᱚ ᱵᱷᱟᱜᱽ ᱟᱠᱟᱫᱼᱟ ᱠᱚ, ᱵᱷᱟᱜᱽ ᱟᱠᱟᱫᱼᱟ, ᱵᱟᱵᱟ ᱛᱟᱠᱚ ᱵᱷᱟᱜᱽ ᱟᱠᱟᱫ ᱞᱮᱭᱟ, ᱟᱵᱚ ᱫᱚ ᱢᱤᱫ ᱛᱮᱵᱚᱱ ᱪᱟᱥᱟ᱾ ᱪᱟᱥ ᱠᱟᱛᱮ ᱚᱱᱟ ᱫᱚ ᱥᱮᱨᱢᱟ ᱨᱮ ᱢᱤᱫ ᱡᱟᱭᱜᱟ ᱵᱚᱱ ᱡᱩᱲᱟᱹᱣᱟ ᱟᱨ ᱢᱚᱬᱮ ᱡᱟᱭᱜᱟ ᱨᱮᱵᱚᱱ ᱤᱭᱟᱹᱭᱟ ᱟᱨ ᱢᱚᱬᱮ ᱡᱟᱭᱜᱟ ᱨᱮᱵᱚᱱ ᱦᱟᱹᱴᱤᱧᱟ ᱚᱱᱠᱟ᱾ ᱛᱚ ᱠᱤᱪᱷᱩ ᱜᱟᱱ ᱵᱚᱭᱦᱟ ᱠᱚ ᱠᱚ ᱤᱭᱟᱹ ᱞᱮᱱᱟ᱾ ᱛᱚ ᱱᱚᱣᱟ ᱜᱮ ᱟᱨᱦᱚᱸ ᱡᱩᱫᱤ ᱵᱚᱱ ᱣᱟᱭᱰᱟᱨᱟ, ᱡᱮᱢᱚᱱ ᱠᱤᱪᱷᱩ ᱠᱤᱪᱷᱩ ᱱᱤᱛᱚᱜ ᱫᱚ ᱵᱟᱠᱚ ᱪᱟᱥᱮᱫ ᱛᱟᱵᱚᱱᱟ, ᱯᱩᱲᱤᱭᱟᱹ ᱜᱮ ᱛᱟᱦᱮᱱ ᱠᱟᱱᱟ ᱟᱹᱛᱩ ᱫᱤᱥᱚᱢ ᱨᱮ᱾ ᱟᱨ ᱜᱳᱥᱟᱞᱟ ᱠᱚᱨᱮᱱᱟᱜ ᱠᱟᱛᱷᱟ ᱵᱚᱱ ᱞᱟᱹᱭ ᱠᱮᱜᱼᱟ, ᱚᱱᱟ ᱠᱚᱦᱚᱸ ᱡᱮᱢᱚᱱ ᱜᱩᱨᱤᱡ ᱦᱩᱭᱩᱜ, ᱚᱱᱟ ᱟᱹᱛᱩ ᱨᱮᱭᱟᱜ ᱜᱩᱨᱤᱡ ᱟᱹᱛᱩ ᱨᱮᱜᱮ ᱛᱟᱦᱮᱱᱟ, ᱴᱟᱭᱤᱢᱞᱤ ᱩᱱᱠᱩ ᱠᱚ ᱚᱰᱚᱠᱚᱜᱼᱟ, ᱰᱟᱹᱝᱨᱤ ᱢᱮᱨᱚᱢ ᱠᱚ᱾ ᱟᱨ ᱡᱟᱦᱟᱸ ᱛᱤᱱᱟᱹᱜ ᱜᱮ ᱟᱹᱛᱩ ᱨᱮᱭᱟᱜ ᱯᱨᱚᱰᱟᱠᱴ ᱦᱩᱭᱩᱜ ᱠᱟᱱᱟ, ᱡᱚᱡᱚ ᱡᱟᱝ ᱦᱩᱭᱮᱱᱟ, ᱟᱨ ᱱᱚᱣᱟ ᱡᱷᱤᱸᱜᱟᱹ ᱪᱚᱯᱟ ᱦᱩᱭᱮᱱᱟ, ᱭᱟ ᱱᱚᱣᱟ ᱪᱮᱫ ᱠᱚ ᱢᱮᱛᱟᱜᱼᱟ, ᱟᱢᱲᱟ ᱡᱟᱝ ᱠᱚ ᱦᱩᱭᱮᱱᱟ, ᱡᱟᱦᱟᱸ ᱜᱮ ᱢᱟᱱᱮ ᱱᱤᱛᱚᱜ ᱟᱹᱠᱷᱨᱤᱧᱚᱜ ᱠᱟᱱᱟ, ᱱᱚᱣᱟ ᱠᱚᱫᱚ ᱟᱵᱚ ᱟᱹᱛᱩ ᱠᱷᱚᱱ ᱜᱮ ᱠᱳᱚᱯᱟᱨᱮᱴᱤᱵᱷ ᱵᱚᱱ ᱫᱟᱲᱮᱭᱟᱜᱼᱟ᱾ ᱟᱫᱚ ᱨᱚᱜᱷᱩᱱᱟᱛᱷ ᱵᱟᱹᱵᱩ, ᱱᱚᱣᱟ ᱟᱹᱞᱤᱧᱟᱜ ᱯᱟᱦᱴᱟ ᱠᱷᱚᱱ ᱫᱚ ᱱᱚᱣᱟ ᱥᱚᱞᱩᱥᱚᱱ ᱢᱮᱱᱟᱜᱼᱟ, ᱡᱟᱦᱟᱸ ᱠᱟᱱᱟᱰᱟ ᱠᱚᱨᱮ ᱡᱟᱦᱟᱸ ᱢᱤᱫᱴᱤᱡ ᱠᱚ ᱩᱱᱠᱩ ᱯᱩᱨᱟᱹ ᱥᱟᱠᱥᱮᱥᱯᱷᱩᱞ ᱱᱚᱣᱟ ᱪᱟᱞᱟᱜ ᱠᱟᱱᱟ᱾ ᱛᱚ ᱱᱚᱜᱼᱚ ᱱᱚᱝᱠᱟ ᱥᱤᱥᱴᱮᱢ ᱡᱩᱫᱤ ᱟᱹᱛᱩ ᱫᱤᱥᱚᱢ ᱨᱮᱵᱚᱱ ᱠᱚᱨᱟᱣ ᱫᱟᱲᱮᱭᱟᱜᱼᱟ, ᱯᱩᱨᱟᱹ ᱟᱹᱛᱩ ᱡᱟᱠ ᱢᱤᱫᱴᱮᱱ ᱠᱳᱚᱯᱟᱨᱮᱴᱤᱵᱷ ᱠᱟᱛᱮ, ᱪᱮᱫᱟᱜ ᱟᱫᱷᱮᱱ ᱦᱚᱲ ᱪᱟᱥ ᱵᱟᱠᱚ ᱪᱟᱥᱟ, ᱟᱫᱷᱮᱱ ᱦᱚᱲ ᱵᱟᱦᱨᱮ ᱫᱤᱥᱚᱢ ᱨᱮ ᱢᱮᱱᱟᱜ ᱠᱚᱣᱟ, ᱟᱫᱷᱮᱱ ᱦᱚᱲ ᱫᱚ ᱵᱟᱡᱟᱨ ᱦᱟᱱᱮ ᱢᱟᱫᱽᱨᱟᱥ ᱠᱚ ᱪᱟᱞᱟᱜ ᱠᱟᱱᱟ, ᱞᱮᱠᱤᱱ ᱟᱹᱛᱩ ᱨᱮᱫᱚ ᱵᱟᱭ ᱪᱟᱥ ᱠᱟᱱᱟ᱾ ᱛᱚ ᱱᱚᱣᱟ ᱠᱚ ᱠᱷᱚᱱ ᱵᱟᱧᱪᱟᱣ ᱠᱟᱛᱮ ᱟᱨ ᱢᱤᱫᱴᱟᱝ ᱡᱟᱦᱟᱸ ᱢᱤᱥᱤᱝ ᱞᱤᱝᱠ, ᱚᱱᱟ ᱨᱮᱭᱟᱜ ᱵᱚᱱ ᱧᱮᱞᱮᱜᱼᱟ, ᱞᱟᱭᱡᱟᱨ, ᱡᱮᱢᱚᱱ ᱟᱵᱚ ᱢᱤᱫᱴᱟᱝ ᱥᱚᱢᱯᱚᱨᱠ ᱪᱮᱫ ᱞᱮᱠᱟ ᱛᱮᱵᱚᱱ ᱥᱛᱷᱟᱯᱤᱛ ᱮᱜᱼᱟ, ᱱᱚᱣᱟ ᱡᱮᱢᱚᱱ ᱯᱨᱚᱰᱟᱠᱴ ᱢᱟᱵᱚᱱ, ᱟᱹᱛᱩ ᱨᱮᱢᱟ ᱯᱨᱚᱰᱟᱠᱴ ᱢᱟ ᱦᱩᱭᱩᱜ ᱠᱟᱱ ᱜᱮᱭᱟ, ᱱᱚᱣᱟ ᱡᱮ ᱯᱨᱚᱰᱟᱠᱴ ᱡᱮ ᱛᱮᱦᱮᱧ ᱟᱹᱞᱤᱧᱟᱜ ᱟᱹᱛᱩ ᱨᱮᱭᱟᱜ ᱥᱟᱢᱟᱱ ᱴᱟᱴᱟ ᱪᱤᱠᱟ ᱥᱮᱴᱮᱨᱚᱜᱼᱟ, ᱟᱹᱞᱤᱧᱟᱜ ᱟᱹᱛᱩ ᱨᱮᱭᱟᱜ ᱥᱟᱢᱟᱱ ᱵᱟᱨᱤᱯᱟᱫᱟ ᱪᱤᱠᱟᱛᱮ ᱥᱮᱴᱮᱨᱚᱜᱼᱟ, ᱟᱹᱞᱤᱧᱟᱜ ᱟᱹᱛᱩ ᱨᱮᱭᱟᱜ ᱥᱟᱢᱟᱱ ᱠᱳᱞᱠᱟᱛᱟ ᱪᱤᱠᱟᱛᱮ ᱥᱮᱴᱮᱨᱚᱜᱼᱟ, ᱟᱹᱞᱤᱧᱟᱜ ᱟᱹᱛᱩ ᱨᱮᱭᱟᱜ ᱥᱟᱢᱟᱱ ᱫᱩᱵᱟᱭ ᱪᱤᱠᱟᱛᱮ ᱥᱮᱱᱚᱜᱼᱟ᱾ ᱛᱚ ᱱᱚᱜᱼᱚ ᱱᱚᱣᱟ ᱠᱷᱚᱱ ᱜᱮ ᱟᱵᱚ ᱟᱹᱰᱤᱜᱟᱱ ᱤᱭᱟᱹ, ᱪᱮᱫ ᱠᱚ ᱢᱮᱛᱟᱜᱼᱟ, ᱮᱢᱯᱞᱚᱭᱢᱮᱱᱴ ᱵᱚᱱ ᱡᱮᱱᱟᱨᱮᱥᱚᱱ ᱫᱟᱲᱮᱭᱟᱜᱼᱟ᱾ ᱵᱟᱦᱟᱫᱩᱨ ᱵᱟᱹᱵᱩ, ᱱᱚᱣᱟ ᱠᱚᱨᱮ ᱦᱚᱸ ᱪᱮᱥᱴᱟᱭ ᱯᱮ᱾ ᱦᱟᱨ ᱴᱟᱣᱩᱱ ᱨᱮ ᱢᱤᱢᱤᱫᱴᱟᱝ ᱟᱵᱚ ᱱᱚᱝᱠᱟᱱ ᱠᱚᱲᱟ ᱠᱚ ᱡᱮᱢᱚᱱ ᱫᱚᱦᱚ ᱠᱚ ᱛᱟᱵᱚᱱ ᱯᱮ, ᱡᱟᱦᱟᱸ ᱟᱹᱛᱩ ᱢᱟᱱᱮ ᱡᱟᱦᱟᱸ ᱛᱤᱱᱟᱹᱜ ᱜᱮ 20-25 ᱟᱹᱛᱩ ᱨᱮᱭᱟᱜ ᱥᱟᱢᱟᱱ ᱚᱸᱰᱮ ᱡᱟᱣᱨᱟ ᱠᱟᱛᱮ ᱩᱱᱤ ᱫᱚ ᱥᱤᱫᱷᱟᱹ ᱚᱱᱟ ᱫᱚ ᱨᱤᱰᱟᱭᱨᱮᱠᱴ ᱜᱚᱫ ᱠᱟᱜᱼᱟᱭ, ᱡᱮᱢᱚᱱ ᱠᱟᱞᱠᱟᱛᱟ ᱡᱟᱦᱟᱸ ᱜᱮ ᱥᱮᱬᱟ ᱢᱮᱴᱨᱳ ᱥᱤᱴᱤ ᱦᱩᱭᱱᱟ, ᱟᱨ ᱟᱹᱞᱤᱧᱟᱜ ᱡᱮᱢᱚᱱ ᱰᱚᱠᱴᱚᱨ ᱥᱟᱦᱮᱵ ᱡᱮ ᱞᱟᱹᱭ ᱠᱮᱜᱼᱟ ᱡᱮ ᱟᱡ ᱩᱱᱟᱹᱜ ᱜᱟᱱ ᱞᱟᱭᱵᱨᱮᱨᱤ ᱢᱮᱱᱟᱜ ᱛᱟᱹᱞᱤᱧᱟ, ᱟᱹᱞᱤᱧ ᱫᱚ ᱚᱱᱟ ᱠᱚᱫᱚ ᱵᱟᱹᱞᱤᱧ ᱯᱨᱚᱪᱟᱨ ᱵᱟᱲᱟᱭᱟ, ᱟᱹᱞᱤᱧ ᱪᱮᱫ ᱞᱤᱧ ᱪᱤᱠᱟᱹᱭᱮᱫᱼᱟ᱾ ᱟᱹᱞᱤᱧᱟᱜ ᱵᱟᱨᱭᱟ ᱯᱮᱭᱟ ᱯᱩᱥᱛᱟᱠᱟᱞᱚᱭ ᱨᱮᱞᱤᱧ ᱟᱹᱞᱤᱧ ᱡᱚᱲᱤᱛ ᱢᱮᱱᱟᱜ ᱞᱤᱧᱟ᱾ ᱡᱮᱢᱚᱱ ᱟᱹᱞᱤᱧ ᱫᱚ ᱡᱚᱛᱚ ᱠᱷᱚᱱ ᱢᱟᱲᱟᱝ ᱫᱚ ᱮᱰᱩᱠᱮᱥᱚᱱ ᱜᱮᱞᱤᱧ, ᱮᱰᱩᱠᱮᱥᱚᱱ ᱠᱷᱟᱹᱛᱤᱨ ᱜᱮ ᱟᱹᱞᱤᱧ ᱫᱚ ᱢᱤᱫ ᱥᱚᱢᱚᱭ ᱫᱚ ᱟᱹᱛᱩ ᱨᱮ ᱱᱟᱞᱦᱟ ᱦᱚᱸᱞᱤᱧ ᱱᱟᱞᱦᱟ ᱟᱠᱟᱱᱟ᱾ ᱵᱟᱹᱞᱤᱧ ᱞᱟᱡᱟᱜᱼᱟ, ᱢᱟᱱᱮ ᱢᱮᱱ ᱦᱚᱸ ᱵᱟᱹᱞᱤᱧ ᱞᱟᱡᱟᱜᱼᱟ ᱟᱨ ᱵᱟᱹᱞᱤᱧ ᱤᱭᱟᱹᱭᱟ᱾ ᱟᱫᱚ ᱱᱚᱝᱠᱟ ᱜᱮ ᱢᱤᱫᱴᱟᱝ ᱡᱟᱦᱟᱸ ᱯᱩᱥᱛᱟᱠᱟᱞᱚᱭ ᱟᱹᱛᱩ ᱨᱮᱞᱤᱧ ᱵᱮᱱᱟᱣ ᱟᱠᱟᱫᱼᱟ, ᱟᱨᱦᱚᱸ ᱵᱟᱨᱭᱟ ᱯᱮᱭᱟ ᱡᱟᱭᱜᱟ ᱨᱮ, ᱡᱮᱢᱚᱱ ᱞᱟᱲᱠᱟ ᱫᱤᱥᱚᱢ ᱨᱮ ᱦᱮᱱᱟᱜᱼᱟ, ᱪᱟᱭᱵᱟᱥᱟ ᱨᱮ ᱢᱟᱥᱠᱟᱞ ᱧᱩᱛᱩᱢᱟᱱᱟᱜ ᱢᱤᱫᱴᱮᱱ NGO ᱢᱮᱱᱟᱜᱼᱟ, ᱨᱟᱸᱪᱤ ᱨᱮ ᱢᱤᱫᱴᱟᱝ ᱫᱷᱩᱢᱠᱟᱲᱤᱭᱟᱹ ᱢᱮᱱᱟᱜᱼᱟ, ᱟᱨ ᱢᱤᱨᱟᱝ ᱯᱟᱡᱽᱨᱟ ᱢᱮᱱᱟᱜᱼᱟ, ᱢᱤᱫᱴᱟᱝ ᱯᱨᱚᱫᱷᱟᱱ ᱵᱤᱨᱩᱣᱟ ᱧᱩᱛᱩᱢᱟᱱᱤᱡ ᱠᱚᱲᱟ ᱜᱤᱫᱽᱨᱟᱹ, ᱩᱱᱤ ᱴᱮᱠᱱᱳᱠᱨᱮᱴ ᱠᱟᱱᱟᱭ, ᱩᱱᱤ ᱫᱚ ᱵᱮᱝᱜᱟᱞᱳᱨ ᱨᱮ ᱪᱟᱹᱠᱨᱤ ᱛᱟᱭ, ᱟᱫᱚ ᱟᱹᱛᱩ ᱨᱮᱜᱮ ᱟᱹᱭᱩᱵ ᱥᱠᱩᱞ ᱮ ᱠᱷᱩᱞᱟᱹᱣ ᱠᱮᱫᱟ᱾ ᱚᱸᱰᱮ ᱠᱷᱚᱱ ᱩᱱᱤ ᱯᱟᱲᱦᱟᱣ ᱠᱟᱛᱮ ᱩᱱᱠᱩ ᱠᱟᱹᱴᱤᱡ ᱠᱟᱹᱴᱤᱡ ᱜᱤᱫᱽᱨᱟᱹ ᱠᱚ ᱵᱮᱥ ᱵᱮᱥ ᱡᱟᱭᱜᱟ ᱨᱮ ᱵᱷᱮᱡᱟᱭᱮᱫ ᱠᱚᱣᱟ, ᱴᱮᱞᱮᱱᱴᱮᱰ ᱜᱤᱫᱽᱨᱟᱹ ᱠᱚ᱾ ᱛᱚ ᱱᱚᱜᱼᱚ ᱱᱚᱝᱠᱟ ᱜᱮ ᱡᱮᱢᱚᱱ ᱟᱞᱮ ᱥᱮᱫ ᱦᱚᱸ ᱟᱞᱮ ᱟᱹᱛᱩ ᱟᱨ ᱵᱟᱨᱭᱟ ᱯᱮᱭᱟ, ᱛᱚ ᱟᱹᱞᱤᱧ ᱫᱚ ᱢᱮᱱᱰᱮᱴᱚᱨᱤ ᱢᱤᱫᱴᱤᱡ ᱨᱩᱴᱤᱱ ᱞᱤᱧ ᱵᱮᱱᱟᱣ ᱟᱠᱟᱫᱼᱟ ᱡᱮ ᱟᱹᱞᱤᱧᱟᱜ ᱡᱟᱦᱟᱸ ᱥᱮᱞᱟᱨᱤ ᱦᱤᱡᱩᱜᱼᱟ, ᱚᱱᱟ ᱠᱷᱚᱱ ᱥᱮᱞᱟᱨᱤ ᱠᱷᱚᱱ ᱮᱴᱞᱤᱥᱴ 25,000 ᱫᱚ ᱥᱚᱢᱟᱡᱽ ᱞᱤᱧ ᱯᱟᱥᱴᱟ ᱞᱤᱧ ᱤᱭᱟᱹᱭᱟ᱾ ᱟᱫᱚ ᱱᱚᱣᱟ ᱠᱚᱫᱚ ᱵᱟᱹᱞᱤᱧ ᱯᱚᱴᱮᱞ ᱵᱟᱲᱟᱭᱟ, ᱱᱚᱣᱟ ᱠᱚᱫᱚ ᱛᱚ ᱦᱩᱰᱤᱧ ᱫᱷᱟᱨᱟ ᱟᱹᱞᱤᱧ ᱡᱟᱦᱟᱸ ᱛᱤᱱᱟᱹᱜ ᱞᱤᱧ ᱫᱟᱲᱮᱭᱟᱜ ᱠᱟᱱᱟ᱾ ᱛᱚ ᱟᱹᱞᱤᱧᱟᱜ ᱱᱮᱦᱚᱨ ᱫᱚ ᱱᱤᱭᱟᱹ ᱜᱮ, ᱡᱟᱦᱟᱸ ᱢᱤᱥᱤᱝ ᱞᱤᱝᱠ ᱢᱮᱱᱟᱜᱼᱟ, ᱜᱟᱭᱟᱵ ᱠᱟᱹᱲᱤ ᱡᱟᱦᱟᱸ ᱤᱭᱟᱹ ᱞᱩᱯᱛ ᱠᱟᱹᱲᱤ ᱦᱮᱱᱟᱜᱼᱟ, ᱚᱱᱟ ᱟᱨ ᱥᱚᱢᱯᱚᱫ, ᱱᱚᱣᱟ ᱨᱮ ᱚᱠᱟᱨᱮ ᱪᱮᱠᱟ ᱵᱚᱱ ᱤᱭᱟᱹ ᱫᱟᱲᱮᱭᱟᱜᱼᱟ, ᱢᱟᱱᱮ ᱞᱟᱭᱡᱟᱱ ᱪᱮᱠᱟ ᱛᱮᱵᱚᱱ ᱫᱟᱲᱮᱭᱟᱜᱼᱟ? ᱵᱟᱹᱫᱩ ᱵᱟᱹᱵᱩ, ᱟᱹᱵᱤᱱ ᱡᱟᱦᱟᱸ ᱵᱤᱱ ᱢᱮᱱᱮᱫᱼᱟ, ᱦᱚᱞᱟ ᱦᱚᱸ ᱵᱚᱱ ᱜᱟᱯᱟᱞᱢᱟᱨᱟᱣ ᱠᱟᱱᱟ, ᱡᱮ ᱟᱹᱞᱤᱧ ᱫᱚᱞᱤᱧ ᱠᱷᱚᱡᱚᱜᱼᱟ ᱛᱮᱦᱮᱧ ᱧᱮᱞ ᱠᱮᱜᱼᱟ ᱞᱤᱧ, 34 ᱭᱟ 37 ᱦᱚᱲ ᱵᱚᱱ ᱛᱟᱦᱮᱸ ᱠᱟᱱᱟ, ᱱᱤᱛᱚᱜ ᱫᱚ ᱟᱞᱴᱤᱢᱮᱴᱞᱤ 20 ᱦᱚᱲ ᱵᱚᱱ ᱤᱭᱟᱹᱭᱟ, ᱪᱮᱫᱟᱜ 10ᱴᱟ ᱥᱟᱰᱮᱭᱮᱱᱟ᱾ ᱛᱚ ᱱᱚᱜᱼᱚ ᱱᱚᱣᱟ ᱨᱮᱜᱮ ᱟᱵᱚᱣᱟᱜ ᱠᱚᱢᱤᱴᱢᱮᱱᱴ ᱴᱷᱤᱠᱟᱹᱜ ᱠᱟᱱᱟ᱾ ᱛᱚ ᱵᱟᱦᱟᱫᱩᱨ ᱵᱟᱹᱵᱩ, ᱦᱟᱦᱟᱣ ᱞᱤᱧ ᱢᱮᱛᱟ ᱵᱤᱱᱟ ᱡᱮ ᱟᱹᱵᱤᱱ ᱠᱚᱢᱤᱴᱮᱰ ᱡᱟᱦᱟᱸ ᱛᱤᱱᱟᱹᱜ ᱜᱮ ᱦᱚᱲ ᱠᱚ ᱢᱟᱲᱟᱝ ᱟᱭᱰᱮᱱᱴᱤᱯᱷᱟᱭ ᱠᱚᱵᱤᱱ, ᱢᱟᱱᱮ ᱟᱱᱠᱷᱟ ᱛᱟᱱᱠᱷᱟ ᱫᱚ ᱟᱞᱚ ᱡᱮᱢᱚᱱ ᱵᱤᱱ ᱤᱭᱟᱹ ᱠᱚᱢᱟ, ᱵᱟᱝᱠᱷᱟᱱ ᱫᱚ ᱞᱟᱥᱴ ᱨᱮ ᱟᱹᱵᱤᱱ ᱵᱤᱱ ᱢᱟᱱᱮ ᱫᱩᱠ ᱵᱤᱱ ᱵᱩᱡᱷᱟᱹᱣᱟ, ᱮᱸᱜᱟᱛᱮ ᱱᱩᱭ ᱱᱚᱝᱠᱟᱧ ᱵᱷᱚᱨᱥᱟ ᱟᱫᱮ ᱛᱟᱦᱮᱸᱫ, ᱵᱟᱭ ᱜᱟᱱᱚᱜ ᱠᱟᱱᱟ᱾ ᱴᱷᱤᱠ ᱜᱮᱭᱟ, ᱟᱵᱚᱣᱟᱜ ᱠᱚᱢᱤᱴᱢᱮᱱᱴ ᱨᱮᱭᱟᱜ ᱛᱮᱦᱮᱧ ᱡᱩᱫᱤ ᱱᱤᱛ ᱜᱮ ᱦᱟᱸᱜ ᱞᱤᱧ ᱢᱮᱱᱟ, ᱡᱟᱦᱟᱸ ᱨᱮᱵᱚᱱ ᱯᱟᱛᱟᱭᱮᱜᱼᱟ, ᱚᱸᱰᱮ ᱧᱤᱫᱟᱹ ᱤᱭᱟᱹ ᱦᱩᱭᱩᱜ ᱠᱟᱱᱟ, ᱰᱨᱟᱢᱟ ᱦᱩᱭᱩᱜ ᱠᱟᱱᱟ, ᱚᱸᱰᱮ ᱜᱮ 200 ᱦᱚᱲ ᱵᱚᱱ ᱥᱮᱱ ᱫᱟᱲᱮᱭᱟᱜᱼᱟ᱾ ᱞᱮᱠᱤᱱ ᱢᱟᱲᱟᱝ ᱥᱮᱫ ᱪᱮᱫ ᱞᱮᱠᱟ ᱛᱮᱵᱚᱱ ᱥᱮᱱᱚᱜᱼᱟ, ᱱᱚᱣᱟ ᱫᱚ ᱟᱵᱚ ᱪᱮᱫ ᱦᱚᱸ ᱵᱟᱵᱚ ᱩᱭᱦᱟᱹᱨᱮᱜᱼᱟ᱾ ᱟᱫᱚ ᱟᱹᱰᱤ ᱜᱟᱱᱤᱧ ᱥᱟᱨᱦᱟᱣ ᱯᱮᱭᱟ, ᱟᱹᱰᱤ ᱜᱟᱱ ᱟᱨᱚ ᱢᱮᱱ ᱨᱮᱭᱟᱜ ᱠᱟᱛᱷᱟ ᱛᱟᱦᱮᱸ ᱠᱟᱱᱟ, ᱵᱟᱹᱞᱤᱧ ᱢᱮᱱᱟ᱾ ᱟᱨ ᱟᱹᱰᱤ ᱜᱮ ᱡᱚᱛᱷᱟᱛ, ᱨᱚᱛᱷᱤᱱᱟᱛᱷ ᱵᱟᱹᱵᱩ ᱡᱟᱦᱟᱸᱭ ᱢᱮᱱ ᱟᱠᱟᱫᱼᱟᱭ ᱥᱚᱢᱟᱡᱽ, ᱱᱚᱜᱼᱚ ᱱᱚᱣᱟ ᱨᱮᱫᱚ ᱵᱚᱱ ᱩᱭᱦᱟᱹᱨ ᱢᱟ᱾ ᱟᱨ ᱚᱱᱟ ᱦᱟᱥᱟ ᱨᱮᱭᱟᱜ ᱡᱟᱦᱟᱸ ᱴᱟᱠᱲᱟ ᱴᱩᱠᱲᱟᱹ ᱪᱟᱵᱟᱜ ᱠᱟᱱ ᱛᱟᱭᱟ, ᱚᱱᱟ ᱨᱚᱜᱷᱩᱱᱟᱛᱷ ᱵᱟᱹᱵᱩ ᱢᱮᱱ ᱟᱠᱟᱫ, ᱱᱚᱣᱟ ᱨᱮᱦᱚᱸ ᱵᱚᱱ ᱩᱭᱦᱟᱹᱨ᱾ ᱱᱚᱣᱟ ᱨᱮ ᱟᱵᱚᱣᱟᱜ ᱟᱹᱰᱤᱜᱟᱱ ᱥᱚᱞᱩᱥᱚᱱ ᱢᱮᱱᱟᱜᱼᱟ᱾ ᱟᱹᱛᱩ ᱠᱷᱚᱱ ᱜᱮ ᱟᱵᱚ ᱵᱚᱱ ᱡᱩᱫᱤ ᱚᱱᱠᱟ ᱠᱳᱚᱯᱟᱨᱮᱴᱤᱵᱷ ᱞᱮᱠᱟ ᱡᱩᱫᱤ ᱵᱚᱱ ᱯᱷᱚᱨᱢ ᱫᱟᱲᱮᱭᱟᱜᱼᱟ ᱥᱮ, ᱯᱨᱚᱛᱮᱠ ᱟᱹᱛᱩ ᱨᱮ, ᱮᱸᱰᱮᱠᱷᱟᱱ ᱱᱚᱣᱟ ᱟᱵᱚ ᱵᱤᱡᱽᱱᱮᱥ ᱢᱚᱰᱮᱞ ᱫᱚ ᱟᱹᱰᱤ ᱟᱨᱦᱚᱸ ᱢᱟᱱᱮ ᱤᱡᱤᱜ ᱛᱟᱵᱚᱱᱟ, ᱢᱟᱱᱮ ᱟᱥᱟᱱ ᱤᱫᱤᱜᱼᱟ᱾ ᱛᱚ ᱱᱤᱭᱟᱹ ᱜᱮ ᱢᱮᱱ ᱠᱟᱛᱮ ᱛᱮᱦᱮᱧ ᱫᱚᱞᱤᱧ ᱢᱩᱪᱟᱹᱫᱮᱜᱼᱟ᱾ Thank you very much. ᱟᱹᱰᱤ ᱥᱟᱨᱦᱟᱣ᱾ ᱟᱹᱰᱤ ᱥᱟᱨᱦᱟᱣ᱾ ᱛᱚ ᱢᱩᱪᱟᱹᱫ ᱥᱮᱫ ᱱᱟᱦᱟᱜ ᱛᱟᱵᱚ ᱥᱮᱴᱮᱨ ᱟᱠᱟᱱᱟ᱾ ᱛᱚ ᱟᱹᱞᱤᱧ ᱢᱩᱪᱟᱹᱫ ᱠᱤᱪᱷᱤ ᱨᱚᱲ ᱠᱟᱛᱮᱫ ᱱᱟᱦᱟᱜ ᱞᱤᱧ ᱪᱟᱵᱟᱭᱮᱫᱼᱟ ᱛᱟᱵᱚ ᱛᱮᱦᱮᱧᱟᱜ ᱥᱤᱸᱜᱟᱹᱲ ᱟᱠᱷᱲᱟ ᱫᱚ᱾ ᱛᱚ ᱛᱮᱦᱮᱧᱟᱜ ᱱᱚᱣᱟ ᱛᱮᱦᱮᱧ ᱡᱩᱢ ᱢᱤᱴᱤᱝ ᱨᱮ ᱥᱮᱴᱮᱨ ᱟᱠᱟᱱ ᱥᱟᱱᱟᱢ ᱠᱚ ᱟᱹᱞᱤᱧ ᱥᱮᱫ ᱠᱷᱚᱱ ᱟᱨ ᱱᱟᱦᱟᱜ ᱡᱩᱢᱤᱫ ᱥᱮᱱ ᱠᱷᱚᱱ ᱟᱹᱰᱤ ᱟᱹᱰᱤ ᱥᱟᱨᱦᱟᱣ᱾ ᱟᱨ ᱛᱮᱦᱮᱧ ᱟᱵᱚ ᱛᱟᱞᱟᱨᱮ ᱱᱟᱣᱟ ᱱᱟᱣᱟ ᱡᱟᱦᱟᱸ ᱟᱵᱚ ᱜᱚᱢᱠᱮ ᱠᱚᱠᱚ ᱥᱮᱞᱮᱫ ᱟᱠᱟᱱᱟ, ᱱᱩᱠᱤᱱ ᱠᱤᱥᱠᱩ ᱜᱚᱢᱠᱮ ᱛᱟᱹᱠᱤᱱ ᱟᱨ ᱥᱚᱝᱠᱚᱨ ᱢᱟᱨᱰᱤ ᱜᱚᱢᱠᱮ ᱛᱟᱹᱠᱤᱱ, ᱚᱱᱟ ᱥᱟᱶᱛᱮ ᱟᱨᱦᱚᱸ ᱡᱟᱦᱟᱸ ᱱᱟᱣᱟ ᱠᱚ ᱡᱟᱦᱟᱸ ᱠᱚ ᱛᱮᱦᱮᱧ ᱫᱚᱠᱚ ᱥᱮᱞᱮᱫ ᱟᱠᱟᱱᱟ, ᱛᱮᱦᱮᱧ ᱱᱩᱠᱩ ᱠᱚ ᱟᱨᱦᱚᱸ ᱥᱟᱭ ᱥᱟᱭ ᱞᱤᱧ ᱥᱟᱨᱦᱟᱣ ᱠᱚᱣᱟ᱾ ᱱᱚᱝᱠᱟ ᱜᱮ ᱟᱵᱚᱣᱟᱜ ᱡᱩᱢᱤᱫ ᱱᱤᱛᱚᱜ ᱫᱚ ᱮᱦᱚᱵ ᱟᱠᱟᱱᱟ᱾ ᱢᱟᱱᱮ ᱮᱦᱚᱵ ᱠᱟᱹᱢᱤ ᱵᱚᱱ ᱮᱦᱚᱵ ᱟᱠᱟᱫ, ᱢᱟᱱᱮ ᱱᱚᱣᱟ ᱢᱤᱫᱴᱤᱡ ᱴᱟᱨᱜᱮᱴ ᱨᱮ ᱥᱮᱴᱮᱨᱚᱜ ᱜᱮᱭᱟ᱾ ᱮᱦᱚᱵ ᱱᱤᱛᱚᱜ ᱵᱟᱹᱵᱤᱱ ᱮᱦᱚᱵ ᱞᱮᱠᱷᱟᱡ ᱫᱚ ᱠᱟᱹᱢᱤ ᱚᱱᱟ ᱫᱚ ᱜᱟᱱᱚᱜᱼᱟ ᱵᱟᱝ ᱜᱟᱱᱚᱜᱼᱟ, ᱚᱱᱟ ᱢᱟ ᱵᱷᱤᱱᱟᱹ ᱠᱟᱛᱷᱟ ᱠᱟᱱᱟ᱾ ᱮᱠᱮᱱ ᱮᱦᱚᱵ ᱟᱠᱟᱫ ᱵᱚᱱ ᱱᱤᱛᱚᱜ ᱡᱟᱦᱟᱸ ᱵᱟᱝ ᱡᱟᱦᱟᱸ ᱴᱟᱨᱜᱮᱴ ᱨᱮᱜᱮ ᱥᱮᱴᱮᱨᱚᱜᱼᱟ᱾ ᱛᱚ ᱱᱚᱣᱟ ᱟᱵᱚ ᱱᱤᱛᱚᱜ ᱡᱩᱢᱤᱫ ᱟᱠᱟᱱᱟ ᱵᱚᱱ, ᱱᱚᱣᱟ ᱡᱩᱢᱤᱫ ᱢᱟᱫᱽᱫᱷᱚᱢ ᱛᱮᱜᱮ ᱱᱤᱛᱚᱜ ᱱᱚᱜᱼᱚᱭ ᱜᱟᱞᱚᱪ ᱦᱚᱸ ᱦᱩᱭᱩᱜ ᱠᱟᱱᱟ᱾ ᱜᱟᱞᱚᱪ ᱠᱮᱫ ᱠᱷᱟᱡ ᱫᱚᱵᱚᱱ ᱱᱤᱛᱚᱜ ᱠᱟᱹᱢᱤ ᱦᱚᱸ ᱮᱦᱚᱵᱚᱜᱼᱟ᱾ ᱟᱨ ᱱᱤᱛᱚᱜᱟᱜ ᱱᱚᱣᱟ ᱡᱩᱢᱤᱫ ᱨᱮᱱᱟᱜ ᱱᱟᱥᱮᱱᱟᱜ ᱠᱟᱛᱷᱟ ᱞᱤᱧ ᱢᱮᱱ ᱧᱚᱜᱟ᱾ ᱜᱟᱯᱟ ᱱᱚᱣᱟ ᱡᱩᱢᱤᱫ ᱡᱟᱦᱟᱸ ᱠᱚᱱᱥᱮᱯᱴ ᱛᱮ ᱠᱟᱹᱢᱤ ᱞᱟᱹᱜᱤᱫᱚᱜ ᱞᱟᱹᱜᱤᱫ, ᱚᱱᱟ ᱫᱚ ᱜᱟᱯᱟ ᱱᱚᱣᱟ ᱡᱩᱢ ᱢᱟᱫᱽᱫᱷᱚᱢ ᱛᱮ ᱠᱤᱪᱷᱩ ᱦᱚᱲᱟᱜ ᱟᱞᱮᱭᱟᱜ ᱱᱟᱦᱟᱜ ᱡᱩᱢ ᱢᱤᱴᱤᱝ ᱦᱩᱭᱩᱜᱼᱟ, ᱤᱱᱟᱹ ᱠᱟᱛᱮᱫ ᱯᱷᱤᱡᱤᱠᱟᱞᱤ ᱢᱤᱴᱤᱝ ᱦᱩᱭᱩᱜᱼᱟ᱾ ᱱᱚᱝᱠᱟ ᱯᱨᱚᱥᱮᱥ ᱪᱟᱹᱞᱩ ᱟᱠᱟᱱᱟ᱾ ᱟᱨ ᱱᱚᱣᱟ ᱯᱚᱨᱮ ᱫᱚ ᱟᱵᱚᱣᱟᱜ ᱱᱟᱦᱟᱜ ᱨᱮᱡᱤᱥᱴᱨᱮᱥᱚᱱ ᱦᱩᱭᱩᱜᱼᱟ᱾ ᱡᱟᱦᱟᱸᱭ ᱠᱚ ᱱᱚᱣᱟ ᱡᱩᱢᱤᱫ ᱨᱮ ᱟᱵᱚ ᱥᱮᱞᱮᱫ ᱥᱟᱱᱟᱭᱮᱫ ᱵᱚᱱᱟ, ᱚᱠᱚᱭ ᱚᱠᱟ ᱞᱮᱠᱟᱱ ᱠᱚ ᱩᱭᱦᱟᱹᱨ ᱠᱟᱛᱮ ᱱᱚᱣᱟ ᱨᱮᱵᱚᱱ ᱥᱮᱞᱮᱫᱚᱜ ᱠᱟᱱᱟ, ᱚᱠᱚᱭ ᱫᱚ ᱵᱤᱡᱽᱱᱮᱥ ᱩᱭᱦᱟᱹᱨ, ᱚᱠᱚᱭ ᱫᱚ ᱥᱳᱥᱟᱭᱴᱤ ᱠᱟᱹᱢᱤ ᱨᱮᱱᱟᱜ ᱩᱭᱦᱟᱹᱨ, ᱚᱠᱚᱭ ᱫᱚ ᱥᱤᱠᱷᱱᱟᱹᱛ ᱨᱮᱱᱟᱜ ᱩᱭᱦᱟᱹᱨ, ᱚᱠᱚᱭ ᱫᱚ ᱱᱟᱦᱟᱜ ᱱᱚᱝᱠᱟᱱ ᱩᱭᱦᱟᱹᱨ ᱠᱟᱛᱮ ᱱᱚᱣᱟ ᱡᱩᱢᱤᱫ ᱨᱮ ᱠᱟᱹᱢᱤ ᱥᱟᱱᱟᱭᱮᱫ, ᱚᱱᱟ ᱢᱤᱫᱴᱟᱝ ᱨᱮᱡᱤᱥᱴᱨᱮᱥᱚᱱ ᱱᱟᱦᱟᱜ ᱦᱩᱭᱩᱜᱼᱟ, ᱯᱨᱚᱥᱮᱥ ᱦᱚᱸ ᱦᱩᱭᱩᱜᱼᱟ᱾ ᱛᱚ ᱚᱱᱠᱟᱱ ᱠᱚᱜᱮ ᱵᱚᱱ ᱡᱩᱢᱤᱫᱚᱜᱼᱟ ᱟᱨ ᱚᱱᱠᱟᱱ ᱠᱚᱜᱮ ᱱᱟᱦᱟᱜ ᱡᱩᱢᱤᱫ ᱦᱩᱭᱩᱜᱼᱟ᱾ ᱤᱱᱟᱹ ᱛᱟᱭᱚᱢ ᱞᱟᱥᱴ ᱠᱚᱢᱮᱱᱴ ᱫᱚ ᱱᱚᱣᱟ ᱠᱟᱱᱟ, ᱢᱤᱫ ᱥᱮᱫ ᱠᱷᱚᱱ ᱠᱟᱛᱷᱟ ᱨᱟᱠᱟᱵ ᱞᱮᱱᱟ, ᱟᱵᱚ ᱤᱱᱵᱷᱮᱥᱴᱢᱮᱱᱴ ᱵᱟᱹᱱᱩᱜᱼᱟ᱾ ᱛᱚ ᱟᱹᱞᱤᱧ ᱴᱷᱮᱱ ᱱᱚᱝᱠᱟᱱᱟᱜ ᱦᱚᱸ ᱩᱯᱟᱹᱭ ᱢᱮᱱᱟᱜᱼᱟ ᱡᱮ ᱵᱤᱱᱟᱹ ᱤᱱᱵᱷᱮᱥᱴᱢᱮᱱᱴ ᱛᱮ ᱟᱵᱚᱣᱟᱜ ᱵᱤᱡᱽᱱᱮᱥ ᱦᱩᱭ ᱫᱟᱲᱮᱭᱟᱜᱼᱟ᱾ ᱟᱨ ᱱᱚᱝᱠᱟᱱᱟᱜ ᱮᱠᱡᱟᱢᱯᱚᱞ ᱦᱚᱸ ᱢᱮᱱᱟᱜᱼᱟ, ᱳᱞᱟ ᱩᱵᱮᱨ, ᱱᱩᱠᱤᱱᱟᱜ ᱵᱤᱱᱟᱹ ᱤᱱᱵᱷᱮᱥᱴᱢᱮᱱᱴ ᱛᱮ ᱟᱹᱠᱤᱱ ᱠᱤᱱ ᱠᱨᱳᱲ ᱠᱨᱳᱲ ᱨᱮᱱᱟᱜ ᱠᱤᱱ ᱵᱤᱡᱽᱱᱮᱥ ᱮᱜᱼᱟ᱾ ᱛᱚ ᱱᱚᱣᱟ ᱜᱮ ᱵᱷᱟᱹᱵᱤ ᱠᱟᱜ ᱢᱟ, ᱦᱚᱲ ᱠᱚ ᱠᱚᱨᱟᱣ ᱫᱟᱲᱮᱭᱟᱜᱼᱟ ᱢᱟᱱᱮ ᱟᱵᱚ ᱥᱟᱱᱛᱟᱲ ᱦᱚᱸᱵᱚᱱ ᱠᱚᱨᱟᱣ ᱫᱟᱲᱮᱭᱟᱜᱼᱟ᱾ ᱟᱵᱚ ᱴᱷᱮᱡ ᱵᱩᱫᱷᱤ ᱫᱟᱲᱮ ᱦᱚᱸ ᱢᱮᱱᱟᱜᱼᱟ ᱟᱨ ᱦᱚᱲᱢᱚ ᱫᱟᱲᱮ ᱦᱚᱸ ᱢᱮᱱᱟᱜᱼᱟ᱾ ᱚᱱᱟ ᱞᱟᱹᱜᱤᱫ ᱟᱵᱚᱨᱮᱱ ᱦᱚᱲ ᱡᱩᱫᱤ ᱦᱟᱺᱰᱤ ᱠᱚ ᱵᱮᱯᱟᱨ ᱫᱟᱲᱮᱭᱟᱜᱼᱟ, ᱟᱵᱚ ᱡᱚᱛᱚ ᱜᱮᱵᱚᱱ ᱵᱮᱯᱟᱨ ᱫᱟᱲᱮᱭᱟᱜᱼᱟ᱾ ᱱᱚᱜᱼᱚ ᱱᱚᱣᱟ ᱯᱚᱡᱤᱴᱤᱵᱷ ᱢᱟᱭᱤᱱᱰ ᱟᱵᱚ ᱴᱷᱮᱡ ᱦᱩᱭᱩᱜ ᱫᱚᱨᱠᱟᱨ᱾ ᱦᱚᱲ ᱠᱚ ᱠᱟᱹᱢᱤ ᱫᱟᱲᱮᱭᱟᱜᱼᱟ ᱢᱟᱱᱮ ᱟᱵᱚ ᱵᱚᱱ ᱠᱟᱹᱢᱤ ᱫᱟᱲᱮᱭᱟᱜᱼᱟ, ᱦᱟᱺᱰᱤ ᱵᱚᱱ ᱵᱮᱯᱟᱨ ᱫᱟᱲᱮᱭᱟᱜᱼᱟ ᱢᱟᱱᱮ ᱞᱩᱜᱽᱲᱤ ᱦᱚᱸᱵᱚᱱ ᱵᱮᱯᱟᱨ ᱫᱟᱲᱮᱭᱟᱜᱼᱟ, ᱦᱟᱺᱰᱤ ᱵᱚᱱ ᱵᱮᱯᱟᱨ ᱫᱟᱲᱮᱭᱟᱜᱼᱟ ᱢᱟᱱᱮ ᱡᱚᱛᱚᱣᱟᱜ ᱵᱚᱱ ᱵᱮᱯᱟᱨ ᱫᱟᱲᱮᱭᱟᱜᱼᱟ᱾ ᱛᱚ ᱱᱚᱜᱼᱚ ᱱᱚᱣᱟ ᱟᱵᱚᱣᱟᱜ ᱢᱚᱱᱮᱨᱮ ᱯᱚᱡᱤᱴᱤᱵᱷ ᱢᱟᱭᱤᱱᱰ ᱫᱚᱨᱠᱟᱨ ᱠᱟᱱᱟ᱾ ᱛᱚ ᱚᱱᱟ ᱞᱟᱹᱜᱤᱫ ᱟᱵᱚᱣᱟᱜ ᱢᱤᱫᱴᱤᱡ ᱵᱨᱟᱱᱰ ᱢᱤᱫᱴᱤᱡ ᱫᱚᱨᱠᱟᱨ ᱠᱟᱱᱟ᱾ ᱪᱮᱫ ᱢᱟᱱᱮ ᱦᱚᱲ ᱠᱚ ᱵᱟᱲᱟᱭ ᱞᱮᱠᱷᱟᱡ ᱫᱚ ᱱᱚᱣᱟ ᱫᱚ ᱦᱩᱭᱩᱜ ᱠᱟᱱᱟ ᱟᱵᱚᱣᱟᱜ, ᱵᱟᱲᱟᱭ ᱠᱟᱜ ᱠᱚ, ᱪᱮᱫᱟᱜ ᱧᱩᱛᱩᱢ, ᱱᱚᱣᱟ ᱧᱩᱛᱩᱢ ᱛᱮᱜᱮ ᱠᱚ ᱠᱤᱨᱤᱧ ᱢᱟ, ᱧᱩᱛᱩᱢ ᱛᱮᱜᱮ ᱟᱵᱚ ᱵᱟᱲᱟᱭ ᱢᱟ ᱱᱚᱣᱟ ᱫᱚ ᱥᱟᱶᱛᱟ ᱨᱮᱱᱟᱜ ᱠᱟᱱᱟ᱾ ᱦᱳᱭ, ᱵᱨᱟᱱᱰ ᱵᱮᱱᱟᱣ ᱢᱤᱫᱴᱤᱡ ᱟᱵᱚᱣᱟᱜ ᱟᱹᱰᱤ ᱫᱚᱨᱠᱟᱨ ᱠᱟᱱᱟ, ᱡᱟᱦᱟᱸ ᱫᱚ ᱢᱤᱫᱴᱤᱡ ᱟᱹᱞᱤᱧ ᱞᱤᱧ ᱩᱭᱦᱟᱹᱨ ᱟᱠᱟᱫᱼᱟ, ᱡᱩᱢᱤᱫ ᱢᱤᱫᱴᱤᱡ ᱚᱱᱠᱟᱱᱟᱜ ᱥᱟᱶᱛᱟ ᱨᱮᱱᱟᱜ ᱵᱨᱟᱱᱰ ᱵᱮᱱᱟᱣᱼᱟ, ᱡᱟᱦᱟᱸ ᱪᱮ ᱥᱟᱶᱛᱟ ᱦᱚᱲ ᱠᱚ ᱵᱟᱲᱟᱭ ᱞᱮᱠᱷᱟᱡ ᱫᱚ ᱱᱚᱣᱟ ᱫᱚ ᱟᱵᱚᱣᱟᱜ ᱠᱟᱱᱟ ᱟᱨ ᱡᱚᱛᱚ ᱦᱚᱲ ᱠᱚ ᱛᱮᱞᱟ ᱵᱚᱱᱟ᱾ ᱛᱚ ᱱᱚᱜᱼᱚ ᱱᱚᱣᱟ ᱠᱚ ᱠᱟᱛᱷᱟ ᱢᱮᱱ ᱠᱟᱛᱮ ᱢᱩᱪᱟᱹᱫ ᱨᱮ ᱟᱹᱞᱤᱧᱟᱜ ᱩᱭᱦᱟᱹᱨ ᱢᱮᱱᱟᱜᱼᱟ, ᱱᱚᱣᱟ ᱫᱚ ᱠᱚᱱᱯᱷᱤᱰᱮᱱᱥ ᱢᱮᱱᱟᱜᱼᱟ, ᱟᱵᱚᱨᱮᱱ ᱡᱟᱦᱟᱸ ᱛᱤᱱᱟᱹᱜ ᱵᱷᱚᱞᱮᱱᱴᱤᱭᱟᱨ, ᱱᱚᱰᱮ ᱵᱷᱚᱞᱮᱱᱴᱤᱭᱟᱨ ᱨᱮᱱᱟᱜ ᱠᱟᱛᱷᱟ ᱨᱟᱠᱟᱵ ᱞᱮᱱᱟ ᱡᱮ 2500 ᱠᱟᱛᱮ ᱵᱷᱚᱞᱮᱱᱴᱤᱭᱟᱨ ᱯᱩᱭᱥᱟᱹ ᱠᱚ ᱧᱟᱢ ᱠᱟᱱᱟ᱾ ᱛᱚ 2500 ᱫᱚ ᱟᱹᱞᱤᱧᱟᱜ ᱱᱚᱣᱟ ᱴᱟᱨᱜᱮᱴ ᱢᱮᱱᱟᱜᱼᱟ, ᱢᱤᱱᱤᱢᱟᱢ ᱢᱤᱫᱴᱤᱡ ᱵᱷᱚᱞᱮᱱᱴᱤᱭᱟᱨ 5000 ᱠᱟᱛᱮ ᱡᱩᱫᱤ ᱟᱡ ᱠᱟᱹᱢᱤ ᱨᱮᱱᱟᱜ ᱠᱚᱢᱤᱴᱢᱮᱱᱴ ᱢᱮᱱᱟᱜᱼᱟ, ᱱᱤᱛᱚᱜ ᱦᱚᱸ ᱟᱹᱞᱤᱧ ᱩᱱᱤ ᱞᱤᱧ ᱢᱟᱱᱮ ᱠᱟᱢᱟᱣ ᱦᱚᱪᱚ ᱫᱟᱲᱮᱭᱟᱭᱟ᱾ ᱱᱚᱣᱟ ᱟᱹᱞᱤᱧᱟᱜ ᱠᱚᱱᱯᱷᱤᱰᱮᱱᱥ ᱱᱤᱛᱚᱜ ᱢᱟᱱᱮ ᱠᱚᱱᱯᱷᱤᱰᱮᱱᱥ ᱵᱤᱞᱰ ᱟᱯ ᱟᱠᱟᱱᱟ᱾ ᱛᱚ ᱚᱱᱟ ᱞᱟᱹᱜᱤᱫ ᱪᱷᱩᱴᱟᱹᱣ ᱢᱟᱵᱚᱱ ᱟᱨ ᱡᱩᱢᱤᱫ ᱨᱮᱵᱚᱱ ᱛᱟᱦᱮᱱ ᱢᱟ, ᱢᱤᱫ ᱫᱤᱱ ᱱᱚᱣᱟ ᱠᱩᱠᱢᱩ ᱛᱟᱵᱚ ᱥᱟᱹᱨᱤᱜ ᱜᱮᱭᱟ᱾ ᱛᱚ ᱱᱤᱱᱟᱹᱜ ᱜᱟᱱ ᱢᱮᱱ ᱠᱟᱛᱮ ᱛᱮᱦᱮᱧᱟᱜ ᱡᱟᱦᱟᱸ ᱥᱤᱸᱜᱟᱹᱲ ᱟᱠᱷᱲᱟ ᱫᱚ ᱱᱚᱰᱮ ᱜᱮ ᱱᱟᱦᱟᱜ ᱢᱩᱪᱟᱹᱫ ᱞᱮᱠᱟᱞᱤᱧ ᱢᱮᱱᱮᱜᱼᱟ᱾ ᱡᱩᱫᱤ ᱟᱨ ᱡᱟᱦᱟᱸᱭᱟᱜ ᱠᱚ ᱚᱱᱠᱟᱱᱟᱜ ᱨᱚᱲ ᱠᱚ ᱵᱟᱝ ᱛᱟᱦᱮᱸ ᱠᱷᱟᱱ, ᱥᱩᱠᱩᱢᱟᱨ ᱜᱚᱢᱠᱮ, ᱛᱚ ᱛᱮᱦᱮᱧ ᱫᱚ ᱪᱚᱞᱚ, ᱟᱹᱰᱤ ᱟᱹᱰᱤ ᱥᱟᱨᱦᱟᱣ ᱫᱟᱫᱟ, ᱱᱚᱜᱼᱚᱭ ᱵᱚᱱ ᱨᱚᱲ ᱠᱮᱜᱼᱟ᱾ ᱵᱟᱫ ᱵᱟᱹᱠᱤ ᱞᱟᱹᱜᱤᱫ ᱫᱚ ᱡᱳᱜᱟᱡᱳᱜᱽ ᱟᱵᱚᱱ, ᱚᱱᱟ ᱞᱟᱹᱜᱤᱫ ᱫᱚ ᱡᱮᱛᱮᱱ ᱞᱮᱠᱟᱱᱟᱜ ᱚᱯᱥᱚᱱ ᱢᱮᱱᱟᱜᱼᱟ, ᱠᱚᱞ ᱱᱟᱢᱵᱟᱨ ᱢᱮᱱᱟᱜᱼᱟ, ᱦᱳᱣᱟᱴᱥᱮᱯ ᱢᱮᱱᱟᱜᱼᱟ᱾ ᱯᱷᱤᱡᱤᱠᱟᱞ ᱢᱩᱵᱷᱢᱮᱱᱴ ᱫᱚ ᱱᱤᱛᱚᱜ ᱵᱟᱭ ᱜᱟᱱᱚᱜᱼᱟ ᱠᱳᱵᱷᱤᱰ ᱤᱫᱤ ᱠᱟᱛᱮ ᱛᱮ᱾ ᱟᱫᱚ ᱠᱳᱥᱤᱥ ᱟᱵᱚᱱ, ᱱᱚᱣᱟ ᱮᱦᱚᱵ ᱠᱟᱱᱟ, ᱟᱨ ᱡᱮᱛᱮ ᱦᱚᱲ ᱜᱮ ᱡᱟᱦᱟᱸ ᱠᱷᱚᱱ ᱜᱮ ᱢᱮᱱᱟᱜ ᱵᱚᱱᱟ, ᱵᱟᱠᱚ ᱢᱮᱱᱟ, ᱦᱚᱲᱢᱚ ᱫᱟᱲᱮ ᱵᱚᱱ ᱮᱢ ᱫᱟᱲᱮᱭᱟᱜ ᱠᱷᱟᱱ ᱦᱚᱲᱢᱚ ᱫᱟᱲᱮ ᱵᱚᱱ ᱮᱢ ᱢᱟ, ᱵᱩᱫᱷᱤ ᱫᱟᱲᱮ ᱵᱚᱱ ᱮᱢ ᱫᱟᱲᱮᱭᱟᱜ ᱠᱷᱟᱱ ᱵᱩᱫᱷᱤ ᱫᱟᱲᱮ ᱵᱚᱱ ᱮᱢ ᱢᱟ, ᱴᱟᱠᱟ ᱫᱟᱲᱮ ᱵᱚᱱ ᱮᱢ ᱫᱟᱲᱮᱭᱟᱜ ᱠᱷᱟᱱ ᱴᱟᱠᱟ ᱫᱟᱲᱮ ᱦᱚᱸᱵᱚᱱ ᱮᱢ ᱢᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱚᱱᱟ ᱥᱮᱥᱚᱱ ᱨᱮ ᱥᱟᱱᱟᱢ ᱠᱚ ᱟᱹᱰᱤ ᱟᱹᱰᱤ ᱥᱟᱨᱦᱟᱣ, ᱟᱨ ᱱᱤᱭᱟᱹ ᱜᱮ ᱢᱮᱱ ᱠᱟᱛᱮ ᱟᱹᱞᱤᱧ ᱦᱚᱸ ᱛᱮᱦᱮᱧ ᱥᱮᱥᱚᱱ ᱫᱚᱵᱚᱱ ᱢᱩᱪᱟᱹᱫᱮᱜᱼᱟ᱾ ᱢᱟ ᱥᱟᱱᱟᱢ ᱠᱚ ᱥᱟᱹᱜᱩᱱ ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ᱾